ᱦᱮᱞᱳ᱾ ᱮᱛᱚᱦᱚᱵ ᱦᱩᱭᱩᱜ ᱠᱟᱱᱟ ᱛᱮᱦᱮᱧᱟᱜ ᱯᱳᱭᱞᱳ ᱥᱮᱥᱚᱱ ᱨᱮᱱᱟᱜ ᱡᱟᱦᱟᱸ ᱟᱠᱷᱲᱟ ᱚᱱᱚᱲᱤᱭᱟᱹ ᱦᱮᱞᱢᱮᱞ, ᱚᱱᱟ ᱟᱠᱷᱲᱟ ᱨᱮ ᱡᱟᱦᱟᱸᱭ ᱫᱚ ᱢᱮᱱᱟᱜ ᱠᱟᱫᱮ ᱛᱟᱵᱚᱱᱟ ᱥᱚᱵᱷᱟ ᱜᱚᱢᱠᱮ ᱞᱮᱠᱟᱛᱮ, ᱩᱱᱤ ᱱᱚᱣᱟ ᱩᱥᱩᱞ ᱯᱤᱸᱰᱟᱹ ᱨᱮ ᱦᱚᱦᱚ ᱦᱩᱭᱩᱜ ᱠᱟᱱᱟ᱾ ᱟᱹᱰᱤ ᱢᱟᱱᱚᱛᱟᱱ ᱢᱟᱱᱚᱱᱤᱭᱚ ᱢᱟᱨᱥᱟᱞ ᱴᱩᱰᱩ ᱜᱚᱢᱠᱮ, DLO ᱥᱮ ᱥᱮᱠᱨᱮᱴᱟᱨᱤ 41ᱛᱚᱢ ᱵᱟᱸᱠᱩᱲᱟ ᱡᱮᱞᱟ ᱵᱳᱭ ᱢᱮᱞᱟ᱾ ᱜᱚᱢᱠᱮ, ᱟᱢ ᱫᱮᱞᱟ ᱱᱚᱣᱟ ᱩᱥᱩᱞ ᱯᱤᱸᱰᱟᱹ ᱥᱮᱫ ᱦᱤᱡᱩᱜ ᱛᱟᱵᱚᱱ ᱢᱮ᱾ ᱛᱮᱦᱮᱧᱟᱜ ᱟᱠᱷᱲᱟ ᱫᱚ ᱟᱢᱟᱜ ᱥᱟᱹᱠᱷᱤ ᱥᱚᱵᱷᱟ ᱛᱟᱞᱟ ᱛᱮᱜᱮ ᱮᱛᱚᱦᱚᱵ ᱦᱩᱭᱩᱜᱼᱟ᱾ ᱚᱱᱟ ᱛᱟᱭᱚᱢ ᱛᱮᱦᱮᱧ ᱨᱮᱱ ᱢᱟᱨᱟᱝ ᱯᱮᱲᱟ ᱟᱹᱰᱤ ᱢᱟᱱᱚᱛᱟᱱ ᱜᱳᱨᱟᱪᱟᱸᱫᱽ ᱢᱩᱨᱢᱩ, ᱨᱟᱥᱴᱨᱚᱯᱚᱛᱤ ᱯᱩᱨᱚᱥᱠᱟᱨ ᱥᱤᱨᱯᱟᱹ ᱧᱟᱢᱤᱡ ᱥᱮ ᱟᱫᱚᱨᱥᱚ ᱥᱤᱠᱠᱷᱚᱠ ᱮᱵᱚᱝ ᱵᱤᱥᱤᱥᱴᱚ ᱡᱟᱦᱟᱸᱭ ᱥᱟᱦᱤᱛᱭᱤᱠ ᱦᱮᱱᱟᱭ ᱛᱟᱵᱚᱱᱟ, ᱟᱢ ᱦᱚᱸ ᱞᱮ ᱫᱮᱞᱟ ᱟᱢ ᱠᱟᱱᱟ ᱱᱚᱣᱟ ᱩᱥᱩᱞ ᱯᱤᱸᱰᱟᱹ ᱥᱮᱫ᱾ ᱚᱱᱟ ᱥᱟᱶᱛᱮ ᱦᱚᱦᱚ ᱦᱩᱭᱩᱜ ᱠᱟᱱᱟ ᱟᱨ ᱢᱤᱫ ᱯᱮᱲᱟ ᱚᱱᱚᱞ ᱦᱮᱢᱵᱨᱚᱢ, ᱡᱟᱦᱟᱸᱭ ᱧᱩᱛᱩᱢ ᱛᱮ ᱛᱮᱦᱮᱧ ᱱᱚᱣᱟ ᱟᱠᱷᱲᱟ ᱩᱛᱥᱚᱨᱜᱚ ᱥᱮ ᱟᱞᱟᱭ ᱦᱩᱭ ᱠᱟᱱᱟ, ᱠᱟᱛᱟᱵᱟᱰᱩ ᱨᱩᱯᱪᱟᱸᱫᱽ ᱦᱮᱢᱵᱨᱚᱢ, ᱩᱱᱤ ᱨᱮᱱ ᱩᱛᱛᱚᱨᱥᱩᱨᱤ ᱥᱮ ᱩᱱᱤ ᱨᱮᱱ ᱚᱲᱟᱜ ᱦᱚᱲ ᱚᱱᱚᱞ ᱦᱮᱢᱵᱨᱚᱢ, ᱟᱢ ᱦᱚᱸ ᱦᱤᱡᱩᱜ ᱛᱟᱵᱚᱱ ᱢᱮ᱾ ᱚᱱᱟ ᱥᱟᱶᱛᱮ ᱦᱩᱭᱩᱜ ᱠᱟᱱᱟ ᱛᱮᱦᱮᱧ ᱨᱮᱱ ᱡᱟᱦᱟᱸᱭ ᱜᱟᱞᱚᱪᱤᱭᱟᱹ ᱥᱮ ᱟᱞᱳᱪᱚᱠ ᱥᱟᱵᱟᱱᱟ ᱨᱚᱦᱢᱟᱱ, ᱮᱥᱤᱥᱴᱮᱱᱴ ᱯᱨᱚᱯᱷᱮᱥᱚᱨ, ᱥᱟᱱᱛᱟᱲᱤ ᱰᱤᱯᱟᱨᱴᱢᱮᱱᱴ, ᱢᱚᱦᱟᱛᱢᱟ ᱜᱟᱱᱫᱷᱤ ᱠᱚᱞᱮᱡᱽ, ᱯᱩᱨᱩᱞᱤᱭᱟᱹ, ᱟᱢ ᱦᱚᱸ ᱫᱮᱞᱟ ᱦᱤᱡᱩᱜ ᱛᱟᱵᱚᱱ ᱢᱮ᱾ ᱚᱱᱟ ᱥᱟᱶᱛᱮ ᱦᱩᱭᱩᱜ ᱠᱟᱱᱟ ᱟᱨ ᱢᱤᱫ ᱜᱟᱞᱢᱟᱨᱟᱣᱤᱡ ᱥᱮ ᱜᱟᱞᱚᱪᱤᱭᱟᱹ ᱟᱹᱰᱤ ᱢᱟᱱᱚᱛᱟᱱ ᱠᱟᱞᱤᱯᱚᱫᱚ ᱦᱮᱢᱵᱨᱚᱢ, ᱡᱟᱦᱟᱸᱭ ᱫᱚ ᱢᱟᱨᱥᱟᱞ ᱵᱟᱵᱮᱨ ᱨᱮᱱ ᱠᱚᱨᱱᱚᱫᱷᱟᱨ᱾ এই ছবিটা বোর্ডে আমি রেখে দিলে হবে না, গেটটা বন্ধ হয়ে যেত। এই ফ্রেমটা ভালো, এই ছবিটা। ওটা কি এই পাশে রাখলে? হ্যাঁ, আউট বেরিয়ে যাচ্ছে। রোডিয়ামটার এই পাশে, যেখানে আপনি দাঁড়িয়ে আছেন। এই গ্যাপটাও বন্ধ হয়ে যেত, দেখতে ভালো লাগবে। তাহলে পোডিয়ামটাকে আরো চাপিয়ে দিন, আর একটু চাপিয়ে দিন। ব্যাস, ঠিক আছে, একটু ঘুরিয়ে দিন, এদিকে এদিকে ঘুরিয়ে দিন, ঘুরে গেছে। হ্যাঁ। হ্যালো, হ্যালো। হ্যালো। ঠিক আছে, চলে আসুন। ᱱᱤᱛᱚᱜ ᱛᱮᱦᱮᱧ ᱱᱚᱣᱟ ᱟᱠᱷᱲᱟ ᱨᱮᱱ ᱡᱟᱦᱟᱸᱭ ᱯᱮᱲᱟ ᱠᱚ, ᱩᱱᱠᱩ ᱠᱚ ᱵᱟᱦᱟ ᱛᱷᱩᱯᱱᱟᱹ, ᱵᱮᱡᱽ, ᱩᱛᱛᱚᱨᱤᱭᱟᱹ ᱟᱨ ᱩᱱᱠᱩᱣᱟᱜ ᱡᱟᱦᱟᱸ ᱠᱚ ᱥᱟᱯᱟᱵ ᱠᱚ, ᱚᱱᱟ ᱠᱚᱛᱮ ᱵᱚᱱ ᱫᱟᱨᱟᱢ ᱠᱚᱣᱟ᱾ ᱱᱚᱣᱟ ᱫᱟᱨᱟᱢ ᱞᱟᱹᱜᱤᱫ ᱞᱟᱹᱭ ᱦᱩᱭᱩᱜ ᱠᱟᱱᱟ ᱥᱩᱱᱤᱞ ᱵᱟᱹᱵᱩ ᱟᱨ ᱢᱟᱹᱭ ᱥᱤᱠᱷᱟᱹ᱾ ᱱᱤᱛᱚᱜ ᱱᱚᱣᱟ ᱟᱠᱷᱲᱟ ᱨᱮᱱ ᱡᱟᱦᱟᱸᱭ ᱥᱚᱵᱷᱟᱢᱩᱠᱷᱤᱭᱟᱹ ᱛᱟᱵᱚᱱ, ᱟᱹᱰᱤ ᱢᱟᱱᱚᱛᱟᱱ ᱢᱟᱨᱥᱟᱞ ᱴᱩᱰᱩ ᱜᱚᱢᱠᱮ, ᱵᱤᱮᱞᱳ ᱥᱟᱦᱮᱵ, ᱵᱟᱸᱠᱩᱲᱟ ᱡᱮᱞᱟ ᱡᱟᱦᱟᱸ ᱵᱳᱭ ᱢᱮᱞᱟ ᱦᱩᱭᱩᱜ ᱠᱟᱱᱟ, ᱚᱱᱟ ᱨᱮᱱ ᱥᱮᱠᱨᱮᱴᱟᱨᱤ ᱜᱚᱢᱠᱮ, ᱩᱱᱤ ᱞᱮ ᱢᱟᱲᱟᱝ ᱛᱮᱵᱚᱱ ᱟᱛᱟᱝ ᱫᱟᱨᱟᱢᱮ ᱠᱟᱱᱟ ᱵᱚᱱ, ᱟᱛᱟᱝ ᱫᱟᱨᱟᱢᱮ ᱠᱟᱱ ᱠᱤᱱ ᱥᱩᱱᱤᱞ ᱵᱟᱹᱵᱩ ᱟᱨ ᱢᱟᱹᱭ ᱥᱤᱠᱷᱟ᱾ ᱵᱮᱡᱽ ᱦᱚᱨᱚᱜ ᱠᱟᱛᱮ ᱟᱛᱟᱝ ᱫᱟᱨᱟᱢ ᱦᱩᱭᱩᱜ ᱠᱟᱱᱟ ᱛᱮᱦᱮᱧ ᱱᱚᱣᱟ ᱟᱠᱷᱲᱟ ᱨᱮᱱ ᱡᱟᱦᱟᱸᱭ ᱥᱚᱵᱷᱟᱯᱚᱛᱤ ᱛᱟᱵᱚᱱ ᱢᱟᱨᱥᱟᱞ ᱴᱩᱰᱩ ᱜᱚᱢᱠᱮ, ᱰᱤᱮᱞᱳ ᱵᱟᱸᱠᱩᱲᱟ, ᱟᱨ ᱥᱮ ᱱᱚᱣᱟ ᱡᱟᱦᱟᱸ ᱵᱳᱭ ᱢᱮᱞᱟ ᱦᱩᱭᱩᱜ ᱠᱟᱱᱟ ᱚᱱᱟ ᱨᱮᱱ ᱥᱮᱠᱨᱮᱴᱟᱨᱤ ᱜᱚᱢᱠᱮ ᱠᱟᱱ ᱛᱟᱵᱚᱱᱟᱭ᱾ ᱱᱤᱭᱟᱹ ᱛᱟᱭᱚᱢ ᱫᱚ ᱵᱚᱱ ᱟᱛᱟᱝ ᱫᱟᱨᱟᱢᱮᱭᱟ ᱟᱵᱚᱨᱮᱱ ᱱᱚᱣᱟ ᱟᱠᱷᱲᱟ ᱨᱮᱱ ᱢᱟᱨᱟᱝ ᱯᱮᱲᱟ, ᱟᱹᱰᱤ ᱢᱟᱱᱚᱛᱟᱱ ᱜᱳᱨᱟᱪᱟᱸᱫᱽ ᱢᱩᱨᱢᱩ ᱜᱚᱢᱠᱮ, ᱨᱟᱥᱴᱨᱚᱯᱚᱛᱤ ᱯᱩᱨᱚᱥᱠᱟᱨ ᱯᱨᱟᱯᱛᱚ ᱟᱫᱚᱨᱥᱚ ᱥᱤᱠᱠᱷᱚᱠ ᱥᱮ ᱵᱤᱥᱤᱥᱴᱚ ᱥᱟᱦᱤᱛᱭᱤᱠ, ᱩᱱᱤ ᱵᱚᱱ ᱟᱛᱟᱝ ᱫᱟᱨᱟᱢᱮ ᱠᱟᱱᱟ᱾ ᱟᱛᱟᱝ ᱫᱟᱨᱟᱢᱮ ᱠᱟᱱᱟ ᱠᱤᱱ ᱢᱟᱹᱭ ᱥᱤᱠᱷᱟ ᱟᱨ ᱥᱩᱱᱤᱞ ᱵᱟᱹᱵᱩ, ᱥᱤᱠᱷᱟ ᱦᱮᱢᱵᱨᱚᱢ ᱟᱨ ᱥᱩᱱᱤᱞ ᱢᱩᱨᱢᱩ ᱠᱚ᱾ ᱱᱤᱭᱟᱹ ᱛᱟᱭᱚᱢ ᱫᱚ ᱟᱨ ᱢᱤᱫ ᱯᱮᱲᱟ ᱚᱱᱚᱞ ᱦᱮᱢᱵᱨᱚᱢ, ᱠᱟᱛᱷᱟ ᱯᱟᱴᱷᱚᱵᱤ ᱨᱩᱯᱪᱟᱸᱫᱽ ᱦᱮᱢᱵᱨᱚᱢ ᱥᱮ ᱠᱟᱛᱷᱟ ᱥᱤᱞᱯᱤ ᱨᱩᱯᱪᱟᱸᱫᱽ ᱦᱮᱢᱵᱨᱚᱢ ᱨᱮᱱ ᱩᱛᱛᱚᱨᱥᱩᱨᱤ ᱚᱱᱚᱞ ᱦᱮᱢᱵᱨᱚᱢ ᱱᱤᱭᱟᱹ ᱛᱟᱭᱚᱢ ᱫᱚᱵᱚ ᱟᱛᱟᱝ ᱫᱟᱨᱟᱢᱮᱭᱟ᱾ ᱱᱤᱭᱟᱹ ᱛᱟᱭᱚᱢ ᱫᱚ ᱛᱮᱦᱮᱧ ᱱᱚᱣᱟ ᱟᱠᱷᱲᱟ ᱨᱮ ᱡᱟᱦᱟᱸᱭ ᱟᱞᱳᱪᱚᱠ ᱥᱮ ᱜᱟᱞᱚᱪᱤᱭᱟᱹ ᱞᱮᱠᱟᱛᱮ ᱡᱟᱦᱟᱸᱭ ᱫᱚ ᱦᱮᱡ ᱟᱠᱟᱱ ᱛᱟᱵᱚᱱᱟ, ᱢᱟᱱᱚᱛᱟᱱᱤ ᱥᱟᱵᱟᱱᱟ ᱨᱚᱦᱢᱟᱱ, Assistant Professor, Santali Department, Lalpur Mahatma Gandhi College, Purulia, ᱩᱱᱤ ᱱᱤᱛ ᱫᱚᱵᱚᱱ ᱟᱛᱟᱝ ᱫᱟᱨᱟᱢᱮ ᱠᱟᱱᱟ᱾ ᱢᱟᱱᱚᱛᱟᱱᱤ ᱥᱟᱵᱟᱱᱟ ᱨᱚᱦᱢᱟᱱ᱾ ᱱᱤᱭᱟᱹ ᱛᱟᱭᱚᱢ ᱫᱚ ᱟᱨ ᱢᱤᱫ ᱜᱟᱞᱚᱪᱤᱭᱟᱹ ᱥᱮ ᱟᱞᱳᱪᱚᱠ ᱠᱟᱞᱤᱯᱚᱫᱚ ᱦᱮᱢᱵᱨᱚᱢ, ᱩᱱᱤ ᱫᱚ ᱢᱟᱨᱥᱟᱞ ᱵᱟᱵᱮᱨ ᱡᱟᱦᱟᱸ ᱵᱳᱭ ᱫᱚᱠᱟᱱ, ᱚᱱᱟ ᱨᱮᱱ ᱜᱟᱹᱞᱤᱢ ᱠᱟᱱ ᱛᱟᱵᱚᱱᱟᱭ᱾ ᱩᱱᱤ ᱦᱚᱸ ᱱᱚᱰᱮ ᱜᱟᱞᱚᱪ ᱞᱮᱠᱟᱛᱮ ᱦᱮᱡ ᱠᱟᱱ ᱛᱟᱵᱚᱱᱟᱭ᱾ ᱠᱟᱞᱤᱯᱚᱫᱚ ᱦᱮᱢᱵᱨᱚᱢ, ᱟᱹᱰᱤ ᱢᱟᱱᱚᱛᱟᱱ ᱠᱟᱞᱤᱯᱚᱫᱚ ᱦᱮᱢᱵᱨᱚᱢ, ᱩᱱᱤ ᱵᱚᱱ ᱟᱛᱟᱝ ᱫᱟᱨᱟᱢᱮᱭᱟ᱾ ᱯᱮᱲᱟ ᱫᱟᱨᱟᱢ ᱠᱟᱹᱢᱤ ᱫᱚᱵᱚᱱ ᱥᱤᱜᱤᱞ ᱠᱮᱜᱼᱟ ᱵᱚᱱ᱾ ᱟᱫᱚ ᱱᱤᱛ ᱫᱚ ᱮᱛᱚᱦᱚᱵ ᱥᱮᱨᱮᱧ, ᱚᱱᱟ ᱛᱟᱭᱚᱢ ᱜᱮ ᱦᱟᱸᱜ ᱦᱮᱱᱟᱜ ᱛᱟᱵᱚᱱᱟ ᱡᱟᱦᱟᱸ ᱠᱚ ᱯᱩᱛᱷᱤ ᱯᱟᱛᱷᱟᱢ ᱠᱚ ᱡᱟᱦᱟᱸ ᱩᱰᱷᱟᱹᱣ ᱛᱟᱦᱮᱱᱟ, ᱚᱱᱟ ᱛᱟᱭᱚᱢ ᱜᱟᱞᱢᱟᱨᱟᱣ ᱟᱠᱷᱲᱟ, ᱚᱱᱟ ᱛᱟᱭᱚᱢ ᱠᱷᱟᱱ ᱜᱮ ᱠᱚᱵᱤ ᱥᱚᱢᱢᱮᱞᱚᱱ ᱮᱦᱚᱵᱚᱜᱼᱟ᱾ ᱛᱮᱦᱮᱧᱟᱜ ᱯᱨᱳᱜᱨᱟᱢ ᱥᱤᱰᱩᱞ ᱫᱚ ᱡᱟᱦᱟᱸ ᱠᱚᱵᱤ ᱥᱚᱢᱢᱮᱞᱚᱱ ᱟᱨ ᱚᱱᱟ ᱜᱨᱩᱯ ᱨᱮ ᱮᱢ ᱦᱩᱭ ᱠᱟᱱᱟ, ᱚᱠᱚᱭᱟᱜ ᱛᱤᱨᱮ ᱠᱟᱱᱟ ᱚᱱᱚᱬᱦᱮ ᱯᱟᱲᱦᱟᱣ, ᱚᱱᱟ ᱨᱮᱱᱟᱜ ᱚᱸᱰᱮ ᱵᱚᱱ ᱞᱤᱥᱴ ᱵᱚᱱ ᱧᱮᱞ ᱧᱟᱢᱟ᱾ ᱟᱫᱚ ᱱᱤᱛ ᱫᱚ ᱮᱛᱚᱦᱚᱵ ᱥᱮᱨᱮᱧ, ᱮᱛᱚᱦᱚᱵ ᱥᱮᱨᱮᱧ ᱞᱟᱹᱜᱤᱫ ᱦᱚᱦᱚ ᱦᱩᱭᱩᱜ ᱠᱟᱱᱟ᱾ ᱡᱟᱦᱟᱸᱭ ᱠᱚᱠᱚ ᱮᱛᱚᱦᱚᱵ ᱥᱮᱨᱮᱧ ᱠᱚ ᱟᱸᱡᱚᱢ ᱟᱵᱚᱱᱟ, ᱫᱮᱵᱚᱱ ᱛᱮᱸᱜᱚᱱ ᱟᱹᱫᱤᱵᱟᱹᱥᱤ ᱵᱤᱨ ᱫᱚ ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱱᱚᱣᱟ ᱥᱮᱨᱮᱧ ᱨᱮᱠᱚ ᱥᱮᱞᱮᱫᱚᱜ ᱠᱟᱱᱟ ᱵᱤᱨᱮᱱᱫᱨᱚᱱᱟᱛᱷ ᱦᱟᱸᱥᱫᱟ, ᱢᱟᱹᱭ ᱵᱟᱦᱟᱢᱟᱹᱭ ᱢᱩᱨᱢᱩ, ᱨᱤᱛᱟ ᱴᱩᱰᱩ ᱟᱨ ᱠᱟᱞᱤᱢᱟᱱᱤ ᱵᱟᱥᱠᱮ᱾ ᱫᱮᱞᱟ ᱟᱯᱮ ᱦᱮᱡ ᱜᱚᱫᱚᱜ ᱛᱟᱵᱚᱱ ᱯᱮ ᱱᱚᱰᱮ᱾ ᱟᱨ ᱛᱮᱦᱮᱧᱟᱜ ᱱᱚᱣᱟ ᱮᱛᱚᱦᱚᱵ ᱥᱮᱨᱮᱧ ᱥᱮᱨᱮᱧ ᱛᱟᱵᱚᱱ ᱯᱮ᱾ ᱠᱨᱤᱥᱱᱚᱯᱚᱫᱚ ᱴᱩᱰᱩ, ᱵᱤᱨᱮᱱᱫᱨᱚᱱᱟᱛᱷ ᱦᱟᱸᱥᱫᱟ, ᱵᱟᱦᱟᱢᱟᱹᱭ ᱢᱩᱨᱢᱩ, ᱨᱤᱛᱟ ᱴᱩᱰᱩ ᱥᱚᱨᱮᱱ ᱟᱨ ᱠᱟᱞᱤᱢᱚᱱᱤ ᱵᱟᱥᱠᱮ᱾ ᱫᱮᱞᱟ ᱮᱱᱠᱷᱟᱱ ᱟᱯᱮ ᱫᱚ ᱥᱚᱦᱚᱨ ᱥᱮᱴᱮᱨ ᱜᱚᱫᱚᱜ ᱛᱟᱵᱚᱱ ᱯᱮ᱾ Hello, hello. Hello, hello. Hello, hello. ᱟᱨ ᱱᱩᱠᱩ ᱞᱟᱦᱟ ᱯᱮ, ᱞᱟᱦᱟ ᱯᱮ, ᱡᱚᱛᱚ ᱞᱟᱦᱟ ᱯᱮ᱾ ᱞᱟᱭᱤᱱ ᱨᱮ ᱛᱤᱸᱜᱩᱱ ᱯᱮ᱾ ᱦᱮᱞᱳ᱾ ᱟᱨ ᱡᱚᱠᱷᱚᱱ ᱫᱮᱵᱚᱱ ᱛᱤᱸᱜᱩᱱ ᱟᱹᱫᱤᱵᱟᱹᱥᱤ ᱵᱤᱨ ᱥᱮᱨᱮᱧ ᱦᱩᱭᱩᱜᱼᱟ, ᱩᱱᱫᱚ ᱡᱟᱦᱟᱸᱭ ᱠᱚ ᱥᱟᱱᱟᱢ ᱠᱚᱵᱚᱱ ᱛᱤᱸᱜᱩᱱᱟᱵᱚᱱ, ᱟᱨ ᱱᱚᱰᱮ ᱡᱟᱦᱟᱸᱭ ᱵᱳᱭ ᱢᱮᱞᱟ ᱨᱮ ᱡᱟᱦᱟᱸᱭ ᱠᱚ ᱥᱟᱱᱛᱟᱲ ᱦᱚᱯᱚᱱ ᱠᱚ ᱦᱮᱡ ᱠᱟᱱᱟ, ᱩᱱᱠᱩ ᱦᱚᱸᱵᱚᱱ ᱛᱤᱸᱜᱩᱱᱟᱵᱚᱱ᱾ ᱩᱱᱠᱩ ᱫᱚ ᱩᱯᱟᱹᱭ ᱵᱟᱹᱱᱩᱜ ᱛᱟᱵᱚᱱᱟ, ᱠᱟᱨᱚᱱ ᱡᱚᱛᱚᱴᱟ ᱥᱚᱢᱵᱷᱚᱵ ᱚᱱᱛᱮ ᱛᱟᱵᱚᱱ ᱯᱮ᱾ ᱟᱫᱚ ᱤᱱᱠᱟᱹ ᱛᱮᱜᱮ ᱪᱤᱠᱟᱹᱭᱟᱵᱚᱱ? ᱟᱫᱚ ᱫᱟᱬᱟᱱ ᱦᱚᱸ ᱦᱩᱭᱩᱜᱼᱟ ᱟᱨ ᱚᱱᱠᱟ ᱛᱮᱜᱮ ᱠᱟᱹᱢᱤ ᱦᱚᱸ ᱥᱤᱜᱤᱞ ᱦᱩᱭᱩᱜᱼᱟ᱾ ᱦᱮᱞᱳ᱾ Hello, hello. ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ᱾ ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ᱾ ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱢᱟᱨᱟᱝ ᱵᱩᱨᱩ ᱫᱚᱭ ᱢᱮᱱᱟ ᱵᱚᱱ, ᱢᱤᱫ ᱦᱚᱨ ᱛᱮ ᱛᱟᱲᱟᱢ ᱟᱵᱚᱱ᱾ ᱵᱟᱹᱭᱨᱤ ᱦᱮᱞᱮᱡ ᱠᱟᱛᱮ ᱟᱵᱚᱱ ᱫᱩᱠ ᱫᱚ ᱵᱟᱵᱚᱱ ᱧᱮᱞ ᱰᱷᱮᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱵᱮᱱᱟᱣ ᱟᱵᱚᱱ ᱜᱚᱴᱟ ᱵᱤᱨ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱦᱚᱲᱢᱚ ᱯᱮᱨᱮᱡ ᱟᱹᱠᱤᱞᱟᱛᱮ, ᱫᱷᱚᱨᱚᱢ ᱯᱮᱨᱮᱡ ᱡᱤᱣᱤᱭᱟᱛᱮ, ᱮᱛᱚᱢ ᱠᱚᱸᱭᱮ ᱠᱚᱭᱚᱜ ᱠᱟᱛᱮ ᱢᱚᱱᱮ ᱟᱫᱚ ᱵᱟᱵᱚᱱ ᱛᱷᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱡᱚᱦᱟᱨ᱾ ᱟᱸᱡᱚᱢ ᱠᱮᱫᱟ ᱵᱚᱱ ᱛᱮᱦᱮᱧᱟᱜ ᱩᱰᱷᱟᱹᱣ ᱥᱮᱨᱮᱧ᱾ ᱥᱟᱱᱟᱢ ᱠᱚᱨᱮᱱ ᱟᱨᱫᱟᱥ, ᱫᱩᱲᱩᱵ ᱛᱟᱵᱚᱱ ᱯᱮ᱾ ᱦᱮᱞᱳ᱾ ᱱᱤᱛᱚᱜ ᱫᱚ ᱛᱮᱦᱮᱧᱟᱜ ᱟᱠᱷᱲᱟ ᱩᱰᱷᱟᱹᱣ ᱠᱟᱛᱷᱟ᱾ ᱱᱚᱣᱟ ᱟᱠᱷᱲᱟ ᱩᱰᱷᱟᱹᱣ ᱛᱟᱵᱚᱱᱟ ᱱᱚᱣᱟ ᱥᱟᱱᱛᱟᱲᱤ ᱠᱚᱵᱤ ᱥᱚᱢᱢᱮᱞᱚᱱ ᱨᱮᱱ ᱥᱚᱵᱷᱟᱯᱚᱛᱤ, ᱡᱟᱦᱟᱸᱭ ᱫᱚ ᱠᱟᱱᱟᱭ ᱢᱟᱱᱚᱛᱟᱱ ᱢᱟᱨᱥᱟᱞ ᱴᱩᱰᱩ, DLO Bankura. ᱚᱱᱟ ᱥᱟᱶᱛᱮ ᱱᱚᱣᱟ 41ᱛᱚᱢ ᱵᱟᱸᱠᱩᱲᱟ ᱡᱟᱦᱟᱸ ᱵᱳᱭ ᱢᱮᱞᱟ, ᱚᱱᱟ ᱨᱮᱱ ᱥᱮᱠᱨᱮᱴᱟᱨᱤ ᱦᱚᱸ ᱠᱟᱱᱟᱭ᱾ Now I request Mr. Marshal Tudu, Honorable DLO Bankura, to give his inaugural speech. আমি অনুরোধ করব আজকে উদ্বোধনী স্বাগত ভাষণ দেওয়ার জন্য মাননীয় মার্শাল টুডু মহাশয়। ᱦᱮᱞᱳ, ᱱᱚᱢᱚᱥᱠᱟᱨ, ᱡᱚᱦᱟᱨ ᱥᱟᱱᱟᱢ ᱠᱚᱜᱮ᱾ ᱦᱮᱡ ᱥᱮᱴᱮᱨ ᱟᱠᱟᱱ ᱱᱚᱰᱮ 41ᱛᱚᱢ ᱵᱟᱸᱠᱩᱲᱟ ᱡᱮᱞᱟ ᱵᱳᱭ ᱢᱮᱞᱟ ᱨᱮᱱᱟᱜ ᱛᱮᱦᱮᱧ ᱢᱚᱬᱮᱭᱟᱜ ᱢᱟᱦᱟ ᱠᱟᱱᱟ᱾ ᱢᱚᱬᱮᱭᱟᱜ ᱢᱟᱦᱟ ᱨᱮ ᱛᱮᱦᱮᱧ ᱡᱟᱦᱟᱸ ᱟᱵᱚᱣᱟᱜ ᱯᱨᱚᱛᱷᱚᱢ ᱫᱷᱟᱯ ᱨᱮᱱᱟᱜ ᱡᱟᱦᱟᱸ ᱚᱱᱩᱥᱴᱷᱟᱱ, ᱚᱱᱟ ᱚᱱᱩᱥᱴᱷᱟᱱ ᱨᱮᱱᱟᱜ ᱥᱟᱱᱛᱟᱲᱤ ᱠᱚᱵᱤ ᱥᱚᱢᱢᱮᱞᱚᱱ, ᱟᱞᱳᱪᱚᱱᱟ ᱥᱚᱵᱷᱟ ᱥᱟᱶᱛᱮ ᱞᱟᱠᱪᱟᱨ ᱮᱱᱮᱡ ᱥᱮᱨᱮᱧ ᱟᱠᱷᱲᱟ, ᱚᱱᱟ ᱱᱤᱛᱚᱜ ᱨᱮᱱᱟᱜ ᱟᱞᱳᱪᱚᱱᱟ ᱟᱠᱷᱲᱟ ᱥᱮ ᱜᱟᱞᱚᱪᱤ ᱟᱠᱷᱲᱟ ᱟᱨ ᱠᱚᱵᱤ ᱥᱚᱢᱢᱮᱞᱚᱱ ᱨᱮ ᱱᱚᱰᱮ ᱦᱮᱡ ᱥᱮᱴᱮᱨ ᱟᱠᱟᱱ ᱯᱮᱲᱟ ᱞᱮᱠᱟᱛᱮ ᱱᱚᱰᱮ ᱜᱳᱨᱟᱪᱟᱸᱫᱽ ᱢᱩᱨᱢᱩ ᱜᱚᱢᱠᱮ ᱢᱮᱱᱟᱭᱟ, ᱵᱤᱥᱤᱥᱴᱚ ᱥᱟᱦᱤᱛᱭᱤᱠ᱾ ᱩᱱᱤ ᱜᱚᱢᱠᱮ ᱵᱳᱭ ᱢᱮᱞᱟ ᱩᱰᱷᱟᱹᱣ ᱨᱮᱦᱚᱸ ᱱᱚᱰᱮ ᱥᱮᱴᱮᱨᱮ ᱛᱟᱦᱮᱸ ᱠᱟᱱᱟ᱾ ᱱᱚᱰᱮ ᱥᱮᱴᱮᱨ ᱞᱟᱹᱜᱤᱫ ᱛᱮ ᱟᱹᱰᱤ ᱥᱟᱭ ᱥᱟᱭ ᱥᱟᱨᱦᱟᱣ ᱤᱧ ᱪᱟᱞᱟᱭᱟ᱾ ᱱᱚᱰᱮ ᱡᱟᱦᱟᱸᱭᱟᱜ ᱛᱮᱦᱮᱧᱟᱜ ᱧᱩᱛᱩᱢ ᱠᱟᱛᱮ, ᱡᱟᱦᱟᱸᱭᱟᱜ ᱧᱩᱛᱩᱢ ᱠᱟᱛᱮ, ᱡᱟᱦᱟᱸᱭ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢ ᱧᱩᱛᱩᱢ ᱠᱟᱛᱮ ᱡᱟᱦᱟᱸ ᱢᱚᱧᱪ ᱛᱮᱦᱮᱧ ᱵᱚᱱ, ᱡᱟᱦᱟᱸ ᱥᱟᱱᱛᱟᱲᱤ ᱟᱠᱷᱲᱟ ᱵᱚᱱ ᱛᱮᱦᱮᱧ ᱵᱚᱱ ᱠᱚᱨᱟᱣ ᱵᱚᱱ ᱨᱤᱠᱟᱹ ᱟᱠᱟᱫ ᱫᱚ, ᱚᱱᱟ ᱢᱚᱧᱪᱚ ᱨᱮ ᱛᱮᱦᱮᱧ ᱟᱡ ᱨᱮᱱ ᱦᱚᱯᱚᱱ ᱛᱮᱫ ᱚᱱᱚᱞ ᱦᱮᱢᱵᱨᱚᱢ ᱱᱚᱰᱮ ᱥᱮᱴᱮᱨ ᱢᱮᱱᱟᱭᱟ᱾ ᱟᱡ ᱦᱚᱸ ᱥᱟᱭ ᱥᱟᱭ ᱥᱟᱨᱦᱟᱣ ᱱᱚᱰᱮ ᱥᱮᱴᱮᱨ ᱞᱟᱹᱜᱤᱫ ᱛᱮ᱾ ᱟᱨ ᱱᱚᱰᱮ ᱟᱨᱦᱚᱸ ᱥᱮᱴᱮᱨ ᱢᱮᱱᱟᱜ ᱠᱤᱱᱟ ᱱᱚᱰᱮ ᱥᱟᱵᱟᱱᱟ ᱨᱚᱦᱢᱟᱱ, ᱩᱱᱤ ᱞᱟᱞᱯᱩᱨ ᱠᱚᱞᱮᱡᱽ ᱨᱤᱱᱤᱡ ᱮᱥᱤᱥᱴᱮᱱᱴ ᱯᱨᱚᱯᱷᱮᱥᱚᱨ ᱠᱟᱱᱟᱭ, ᱰᱤᱯᱟᱨᱴᱢᱮᱱᱴ ᱚᱯᱷ ᱥᱟᱱᱛᱟᱞᱤ᱾ ᱩᱱᱤ ᱦᱚᱸ ᱥᱟᱭ ᱥᱟᱭ ᱥᱟᱨᱦᱟᱣ ᱱᱚᱰᱮ ᱥᱮᱴᱮᱨ ᱞᱟᱹᱜᱤᱫ ᱛᱮ᱾ ᱟᱨ ᱥᱮᱴᱮᱨ ᱢᱮᱱᱟᱭᱟ ᱱᱚᱰᱮ ᱢᱟᱨᱥᱟᱞ ᱵᱟᱢᱵᱮᱨ, ᱡᱟᱦᱟᱸ ᱯᱩᱛᱷᱤ ᱜᱟᱫᱟᱱ, ᱚᱱᱟ ᱯᱩᱛᱷᱤ ᱜᱟᱫᱟᱱ ᱨᱤᱱᱤᱡ ᱥᱮ ᱥᱴᱚᱞ ᱨᱤᱱᱤᱡ ᱡᱟᱦᱟᱸᱭ ᱜᱟᱹᱞᱤᱢ ᱱᱚᱰᱮ ᱥᱮᱴᱮᱨ ᱢᱮᱱᱟᱭᱟ, ᱠᱟᱞᱤᱯᱚᱫᱚ ᱦᱮᱢᱵᱨᱚᱢ ᱜᱚᱢᱠᱮ, ᱩᱱᱤ ᱦᱚᱸ ᱱᱚᱣᱟ ᱟᱠᱷᱲᱟ ᱨᱮ ᱥᱮᱴᱮᱨ ᱞᱟᱹᱜᱤᱫ ᱛᱮ ᱥᱟᱭ ᱥᱟᱭ ᱥᱟᱨᱦᱟᱣ᱾ ᱟᱨ ᱤᱧ ᱥᱟᱢᱟᱝ ᱨᱮ ᱡᱟᱦᱟᱸᱭ ᱠᱚᱯᱮ ᱥᱮᱴᱮᱨ ᱠᱟᱱ ᱫᱚ, ᱥᱟᱱᱟᱢ ᱵᱚᱭᱦᱟ ᱢᱤᱥᱤ ᱠᱚ ᱥᱮ ᱡᱟᱦᱟᱸᱭ ᱚᱱᱚᱬᱦᱮ ᱠᱚᱯᱮ ᱯᱟᱲᱦᱟᱣᱟ ᱛᱮᱦᱮᱧ, ᱩᱱᱠᱩ ᱦᱚᱸᱯᱮ ᱥᱮᱴᱮᱨ ᱠᱟᱱᱟ, ᱥᱮ ᱧᱮᱧᱮᱞᱤᱭᱟᱹ ᱵᱚᱭᱦᱟ ᱢᱤᱥᱤ ᱠᱚᱯᱮ ᱥᱮᱴᱮᱨ ᱠᱟᱱ ᱫᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ ᱱᱚᱰᱮ ᱛᱮᱦᱮᱧ ᱱᱚᱣᱟ ᱟᱠᱷᱲᱟ ᱨᱮ ᱥᱮᱴᱮᱨ ᱞᱟᱹᱜᱤᱫ ᱛᱮ ᱟᱨ ᱥᱟᱹᱠᱷᱤ ᱥᱚᱵᱷᱟᱭ ᱞᱟᱹᱜᱤᱫ ᱛᱮ᱾ ᱛᱚ ᱦᱩᱭᱩᱜ ᱠᱟᱱᱟ, ᱯᱨᱟᱭ ᱵᱳᱭ ᱢᱮᱞᱟ ᱨᱮ ᱢᱚᱱᱮ ᱦᱩᱭᱩᱜ ᱠᱟᱱᱟ 300-400 ᱥᱮᱨᱢᱟ ᱫᱷᱚᱨᱮ ᱱᱚᱣᱟ ᱠᱚᱵᱤ ᱥᱚᱢᱢᱮᱞᱚᱱ ᱟᱠᱷᱲᱟ ᱠᱚᱨᱟᱣ ᱟᱹᱜᱩ ᱦᱩᱭᱩᱜ ᱠᱟᱱᱟ ᱟᱹᱰᱤ ᱱᱟᱯᱟᱭ ᱛᱮᱜᱮ᱾ ᱟᱨ ᱱᱮᱥ ᱠᱟᱹᱴᱤᱡ ᱮᱴᱟᱜ ᱨᱚᱠᱚᱢ ᱠᱟᱹᱴᱤᱡ ᱵᱚᱱ ᱩᱭᱦᱟᱹᱨ ᱠᱟᱫᱟ, ᱮᱴᱟᱜ ᱨᱚᱠᱚᱢ ᱵᱚᱞᱛᱮ ᱠᱟᱹᱴᱤᱡ ᱟᱨ ᱠᱟᱹᱴᱤᱡ ᱡᱟᱸᱠ ᱧᱚᱜ, ᱡᱟᱛᱮ ᱚᱱᱚᱬᱦᱮ ᱯᱟᱲᱦᱟᱣ ᱥᱟᱶ ᱥᱟᱶᱛᱮ ᱠᱟᱹᱴᱤᱡ ᱟᱵᱚᱣᱟᱜ ᱞᱟᱠᱪᱟᱨ ᱥᱮ ᱟᱵᱚᱣᱟᱜ ᱡᱟᱦᱟᱸ ᱥᱟᱶᱦᱮᱫ ᱤᱫᱤ ᱠᱟᱛᱮ ᱠᱤᱪᱷᱩ ᱟᱞᱳᱪᱚᱱᱟ ᱫᱚᱨᱠᱟᱨᱚᱜ ᱠᱟᱱᱟ, ᱥᱮ ᱥᱟᱶᱦᱮᱫ ᱥᱟᱶ ᱥᱟᱶᱛᱮ ᱡᱟᱦᱟᱸ ᱯᱩᱛᱷᱤ ᱤᱫᱤ ᱠᱟᱛᱮ ᱥᱮ ᱯᱩᱛᱷᱤ ᱨᱮᱱᱟᱜ ᱡᱟᱦᱟᱸ ᱵᱮᱯᱟᱨ, ᱚᱱᱟ ᱤᱫᱤ ᱠᱟᱛᱮ ᱜᱟᱞᱢᱟᱨᱟᱣ ᱞᱟᱹᱜᱤᱫ ᱛᱮᱦᱚᱸ ᱛᱮᱦᱮᱧ ᱱᱚᱣᱟ ᱟᱠᱷᱲᱟ ᱨᱮ ᱚᱱᱟ ᱠᱚ ᱥᱟᱵᱡᱮᱠᱴ ᱫᱚᱦᱚ ᱦᱩᱭ ᱠᱟᱱᱟ᱾ ᱛᱚ ᱟᱨ ᱚᱱᱟ ᱯᱚᱨᱮ ᱢᱩᱪᱟᱹᱫ ᱨᱮ ᱦᱟᱸᱜ ᱥᱟᱱᱛᱟᱲᱤ ᱞᱟᱠᱪᱟᱨ ᱟᱠᱷᱲᱟ ᱵᱚᱱ ᱫᱚᱦᱚ ᱟᱠᱟᱫᱟ᱾ ᱛᱚ ᱱᱚᱣᱟ ᱩᱭᱦᱟᱹᱨ ᱠᱟᱛᱮ ᱜᱮ ᱡᱮ ᱟᱵᱚ ᱵᱟᱸᱠᱩᱲᱟ ᱨᱮ ᱟᱹᱰᱤᱜᱟᱱ ᱥᱟᱱᱛᱟᱲ ᱱᱚᱰᱮ ᱢᱮᱱᱟᱜ ᱵᱚᱱᱟ, ᱢᱮᱱᱠᱷᱟᱱ ᱢᱤᱫᱴᱮᱱ ᱩᱭᱦᱟᱹᱨ ᱫᱚ ᱱᱚᱝᱠᱟ ᱜᱮ ᱛᱟᱦᱮᱸ ᱠᱟᱱᱟ ᱡᱮ ᱵᱳᱭ ᱢᱮᱞᱟ ᱞᱮᱠᱟᱱ ᱡᱟᱭᱜᱟ ᱨᱮ, ᱢᱤᱫᱴᱮᱱ ᱯᱨᱮᱥᱴᱤᱡᱤᱭᱟᱥ ᱡᱟᱭᱜᱟ ᱨᱮ ᱡᱩᱫᱤ ᱱᱚᱝᱠᱟᱱᱟᱜ ᱵᱚᱱ ᱠᱚᱨᱟᱣ ᱫᱟᱲᱮᱭᱟᱜᱼᱟ, ᱛᱟᱦᱞᱮ ᱟᱹᱰᱤ ᱱᱟᱯᱟᱭᱚᱜᱼᱟ᱾ ᱛᱚ ᱟᱯᱮᱭᱟᱜ ᱜᱚᱲᱚ ᱥᱚᱯᱚᱦᱚᱫ ᱛᱮ ᱱᱚᱣᱟ ᱡᱮ ᱞᱮ ᱠᱚᱨᱟᱣ ᱫᱟᱲᱮ ᱠᱟᱣᱫᱟ, ᱚᱱᱟᱛᱮ ᱥᱟᱭ ᱥᱟᱭ ᱥᱟᱨᱦᱟᱣ ᱥᱟᱱᱟᱢ ᱦᱚᱲ ᱜᱤᱧ ᱪᱟᱞ ᱟᱯᱮ ᱠᱟᱱᱟ᱾ ᱟᱨ ᱱᱚᱰᱮ ᱛᱮᱦᱮᱧ ᱡᱟᱦᱟᱸ ᱟᱠᱷᱲᱟ ᱵᱚᱱ ᱠᱚᱨᱟᱣ ᱞᱟᱹᱜᱤᱫᱚᱜ ᱠᱟᱱᱟ, ᱚᱱᱟ ᱥᱤᱜᱤᱞ ᱞᱟᱹᱜᱤᱫ ᱛᱮ ᱥᱟᱱᱟᱢ ᱦᱚᱲᱟᱜ ᱜᱚᱲᱚ ᱥᱚᱯᱚᱦᱚᱫ ᱤᱧᱤᱧ ᱠᱷᱚᱡᱚᱜ ᱠᱟᱱᱟ, ᱡᱟᱛᱮ ᱱᱚᱣᱟ ᱛᱮᱦᱮᱧᱟᱜ ᱟᱠᱷᱲᱟ ᱱᱟᱯᱟᱭ ᱛᱮ ᱵᱚᱱ ᱢᱩᱪᱟᱹᱫ ᱫᱟᱲᱮᱭᱟᱜ ᱢᱟ᱾ ᱟᱨ ᱱᱚᱰᱮ ᱡᱟᱦᱟᱸᱭ ᱵᱟᱨ ᱦᱚᱲ ᱥᱚᱧᱪᱟᱞᱚᱠ ᱠᱤᱱ ᱢᱮᱱᱟᱜ ᱠᱤᱱᱟ, ᱢᱚᱞᱤᱱᱫᱨᱚ ᱦᱟᱸᱥᱫᱟ ᱟᱨ ᱥᱟᱶᱛᱮ ᱥᱩᱵᱨᱚᱛᱚ ᱵᱟᱥᱠᱮ, ᱩᱱᱠᱤᱱ ᱦᱚᱸ ᱥᱟᱭ ᱥᱟᱭ ᱥᱟᱨᱦᱟᱣ ᱛᱮᱦᱮᱧᱟᱜ ᱢᱟᱱᱮ ᱯᱩᱨᱟᱹ ᱟᱠᱷᱲᱟᱴᱟᱜ᱾ ᱟᱨ ᱥᱟᱶᱛᱮ ᱥᱚᱫᱟᱱᱚᱱᱫᱚ ᱵᱟᱥᱠᱮ ᱦᱚᱸ ᱢᱮᱱᱟᱭᱟ᱾ ᱟᱨ ᱡᱟᱦᱟᱸᱭ ᱜᱚᱢᱠᱮ ᱠᱚ ᱢᱮᱱᱟᱜ ᱯᱮᱭᱟ, ᱟᱯᱮᱭᱟᱜ ᱧᱩᱛᱩᱢ ᱠᱟᱹᱴᱤᱡ ᱵᱟᱹᱧ ᱵᱟᱲᱟᱭ ᱛᱟᱯᱮᱭᱟ, ᱛᱚ ᱡᱟᱭᱦᱳᱠ, ᱡᱟᱦᱟᱸᱭ ᱠᱚᱯᱮ ᱜᱚᱲᱚ ᱟᱠᱟᱫ ᱞᱮᱭᱟ, ᱟᱹᱰᱤ ᱥᱟᱭ ᱥᱟᱭ ᱥᱟᱨᱦᱟᱣ᱾ ᱟᱨ ᱵᱤᱥᱮᱥ ᱠᱟᱨᱛᱮ ᱱᱤᱛᱚᱜ ᱡᱟᱦᱟᱸᱭ ᱥᱚᱧᱪᱟᱞᱚᱠ ᱠᱤᱱ ᱢᱮᱱᱟᱜ ᱠᱤᱱᱟ, ᱥᱩᱵᱨᱚᱛᱚ ᱵᱟᱥᱠᱮ ᱟᱨ ᱢᱚᱞᱤᱱᱫᱚ ᱦᱟᱸᱥᱫᱟ, ᱩᱱᱠᱤᱱ ᱦᱚᱸ ᱵᱮᱡᱽ ᱦᱚᱨᱚᱜ ᱠᱟᱛᱮ ᱠᱟᱹᱴᱤᱡ ᱩᱱᱠᱤᱱ ᱦᱚᱸ ᱱᱚᱣᱟ ᱟᱠᱷᱲᱟ ᱨᱮ ᱵᱚᱱ ᱫᱟᱨᱟᱢ ᱠᱤᱱᱟ᱾ ᱥᱟᱢᱟᱝ ᱧᱚᱜᱚᱜ ᱛᱟᱵᱚᱱ ᱯᱮ ᱠᱟᱹᱴᱤᱡ ᱞᱟᱦᱟ ᱧᱚᱜ᱾ ᱟᱪᱪᱷᱟ, ᱢᱟᱹᱭ ᱚᱨᱯᱤᱛᱟ ᱢᱩᱨᱢᱩ ᱟᱨ ᱢᱟᱹᱭ ᱢᱮᱱᱚᱠᱟ ᱥᱚᱨᱮᱱ ᱟᱛᱟᱝ ᱫᱟᱨᱟᱢ ᱠᱮᱫ ᱠᱤᱱᱟᱭ᱾ ᱟᱹᱰᱤ ᱥᱟᱭ ᱥᱟᱭ ᱥᱟᱨᱦᱟᱣ ᱱᱚᱣᱟ 41ᱛᱚᱢᱚ ᱵᱳᱭ ᱢᱮᱞᱟ ᱯᱟᱦᱴᱟ ᱠᱷᱚᱱ ᱢᱚᱞᱤᱱᱫᱚ ᱦᱟᱸᱥᱫᱟ ᱟᱨ ᱥᱩᱵᱨᱚᱛᱚ ᱵᱟᱥᱠᱮ ᱜᱚᱢᱠᱮ᱾ ᱟᱫᱚ ᱤᱧᱟᱹᱜ ᱨᱚᱲ ᱫᱚ ᱱᱚᱰᱮ ᱜᱤᱧ ᱢᱩᱪᱟᱹᱫᱟ᱾ ᱥᱟᱱᱟᱢ ᱠᱚᱜᱮ ᱟᱨᱦᱚᱸ ᱢᱤᱫ ᱫᱷᱟᱣ ᱡᱚᱦᱟᱨ ᱪᱟᱞ ᱠᱟᱛᱮ, ᱡᱟᱦᱟᱸᱭ ᱪᱟᱪᱟᱞᱟᱣ ᱠᱤᱱ, ᱩᱱᱠᱤᱱᱟᱜ ᱛᱤᱨᱮ ᱢᱟᱭᱤᱠ ᱤᱧ ᱩᱪᱟᱹᱲ ᱮᱫᱟ᱾ ᱦᱮᱞᱳ᱾ ᱟᱹᱰᱤ ᱢᱟᱱᱚᱛᱟᱱ, hello, hello, hello testing, hello, hello, hello testing. ᱛᱮᱦᱮᱧ ᱨᱮᱱ ᱱᱚᱣᱟ ᱟᱠᱷᱲᱟ ᱨᱮᱱ ᱥᱚᱵᱷᱟᱯᱚᱛᱤ ᱥᱮ ᱥᱚᱵᱷᱟ ᱢᱩᱠᱷᱤᱭᱟᱹ ᱛᱮᱦᱮᱧᱟᱜ ᱮᱛᱚᱦᱚᱵ ᱠᱟᱛᱷᱟᱭ ᱞᱟᱹᱭ ᱠᱮᱫ ᱛᱟᱵᱚᱱᱟ᱾ ᱟᱫᱚ ᱢᱩᱞ ᱚᱱᱩᱥᱴᱷᱟᱱ ᱥᱮᱫ ᱵᱚᱱ ᱪᱟᱞᱟᱜ ᱟᱵᱚᱱ᱾ ᱩᱱᱤ ᱫᱚ ᱦᱟᱸᱜ ᱟᱨᱚ ᱛᱟᱭᱚᱢ ᱛᱮ ᱟᱥᱚᱞ ᱵᱳᱭ ᱢᱮᱞᱟ ᱨᱮᱱᱟᱜ ᱪᱮᱫᱟᱜ ᱥᱟᱱᱛᱟᱲᱤ ᱟᱠᱷᱲᱟ, ᱚᱱᱟ ᱨᱮᱱᱟᱜ ᱡᱚᱥ ᱠᱚ ᱦᱟᱸᱜ ᱛᱟᱭᱚᱢ ᱛᱮ ᱟᱨᱚ ᱜᱚᱞᱯᱚ ᱟᱵᱚᱱᱟ᱾ ᱱᱤᱭᱟᱹ ᱛᱟᱭᱚᱢ ᱡᱟᱦᱟᱸ ᱢᱮᱱᱟᱜ ᱠᱟᱫᱟ, ᱯᱩᱛᱷᱤ ᱩᱰᱷᱟᱹᱣ ᱢᱮᱱᱟᱜᱼᱟ ᱢᱤᱫᱴᱟᱝ, ᱚᱱᱟ ᱯᱩᱛᱷᱤ ᱵᱚᱱ ᱩᱰᱷᱟᱹᱣ ᱟᱵᱚᱱ᱾ ᱚᱱᱟ ᱛᱟᱭᱚᱢ ᱜᱮ ᱢᱮᱱᱟᱜ ᱛᱟᱦᱟᱸᱜ ᱟᱞᱳᱪᱚᱱᱟ ᱥᱚᱵᱷᱟ ᱦᱮᱱᱟᱜ ᱛᱟᱵᱚᱱᱟ ᱥᱟᱱᱛᱟᱲᱤ ᱯᱟᱹᱨᱥᱤ ᱥᱟᱶᱦᱮᱫ ᱨᱮᱱᱟᱜ ᱞᱟᱦᱟᱱᱛᱤ ᱵᱟᱵᱚᱫ ᱛᱮ᱾ ᱱᱚᱣᱟ ᱯᱩᱛᱷᱤ ᱩᱰᱷᱟᱹᱣ ᱛᱟᱭᱚᱢ ᱠᱷᱟᱱ ᱜᱮ ᱚᱱᱟ ᱜᱟᱞᱢᱟᱨᱟᱣ ᱟᱠᱷᱲᱟ ᱮᱦᱚᱵᱚᱜ ᱛᱟᱵᱚᱱᱟ᱾ ᱱᱤᱛ ᱫᱚ ᱢᱤᱫᱴᱟᱝ ᱯᱩᱛᱷᱤ ᱵᱚᱱ ᱩᱰᱷᱟᱹᱣ ᱟᱵᱚᱱ᱾ ᱚᱱᱟ ᱯᱩᱛᱷᱤ ᱩᱰᱷᱟᱹᱣ ᱞᱟᱹᱜᱤᱫ ᱫᱚ ᱛᱮᱦᱮᱧ ᱨᱮ ᱱᱚᱣᱟ ᱟᱠᱷᱲᱟ ᱨᱮᱱ ᱡᱟᱦᱟᱸᱭ ᱛᱟᱵᱚᱱ ᱥᱚᱵᱷᱟ ᱜᱚᱢᱠᱮ, ᱟᱹᱰᱤ ᱢᱟᱱᱚᱛᱟᱱ ᱢᱟᱨᱥᱟᱞ ᱴᱩᱰᱩ ᱜᱚᱢᱠᱮ, DLO Bankura, ᱥᱟᱶᱛᱮ ᱥᱮᱠᱨᱮᱴᱟᱨᱤ 41ᱛᱚᱢᱚ ᱵᱟᱸᱠᱩᱲᱟ ᱡᱮᱞᱟ ᱵᱳᱭ ᱢᱮᱞᱟ᱾ ᱩᱱᱤ ᱜᱚᱢᱠᱮᱧ ᱟᱨᱫᱟᱥᱟᱭ ᱠᱟᱱᱟ ᱡᱮ ᱜᱚᱢᱠᱮ, ᱛᱮᱦᱮᱧ ᱢᱤᱫᱴᱟᱝ ᱵᱳᱭ ᱢᱮᱱᱟᱜᱼᱟ, ᱚᱱᱟ ᱠᱟᱹᱴᱤᱡ ᱮᱢ ᱩᱰᱷᱟᱹᱣ ᱛᱟᱵᱚᱱᱟ᱾ ᱚᱱᱟ ᱫᱚ ᱫᱮᱱ ᱟᱹᱜᱩᱭ ᱵᱮᱱ, ᱚᱱᱟ ᱫᱚ ᱨᱟᱢᱫᱟᱥ ᱴᱩᱰᱩᱣᱟᱜ ᱢᱤᱫᱴᱟᱝ ᱵᱳᱭ ᱢᱮᱱᱟᱜ ᱟᱠᱟᱫᱟ᱾ ᱟᱫᱚ ᱫᱮᱞᱟ ᱜᱚᱢᱠᱮ, ᱢᱤᱫ ᱚᱸᱰᱮ ᱞᱟᱭᱤᱱ ᱠᱷᱚᱱ ᱦᱩᱭᱩᱜᱼᱟ᱾ ᱟᱫᱚ ᱟᱢ ᱫᱚ ᱚᱱᱟ ᱵᱳᱭ ᱟᱨ ᱠᱷᱩᱞᱟᱹᱣ, ᱚᱱᱟ ᱵᱳᱭ ᱵᱚᱱ ᱩᱰᱷᱟᱹᱣ ᱟᱵᱚᱱ᱾ ᱱᱤᱛᱚᱜ ᱩᱰᱷᱟᱹᱜ ᱠᱟᱱᱟ ᱵᱟᱸᱠᱩᱲᱟ ᱡᱮᱞᱟ ᱵᱳᱭ ᱢᱮᱞᱟ ᱠᱷᱚᱱ ᱢᱤᱫᱴᱟᱝ ᱯᱚᱛᱚᱵ᱾ ᱡᱟᱹᱱᱤᱡ ᱠᱷᱟᱱ ᱵᱟᱸᱠᱩᱲᱟ ᱡᱮᱞᱟ ᱵᱳᱭ ᱢᱮᱞᱟ ᱠᱷᱚᱱ ᱫᱚ ᱱᱚᱣᱟ ᱜᱮ ᱯᱟᱥᱮ ᱯᱟᱞᱮᱱ ᱱᱚᱣᱟ ᱟᱠᱷᱲᱟ ᱠᱷᱚᱱ ᱫᱚ ᱥᱟᱱᱛᱟᱲᱤ ᱵᱳᱭ ᱡᱟᱦᱟᱸ ᱫᱚ ᱩᱰᱷᱟᱹᱣ ᱦᱩᱭᱩᱜ ᱠᱟᱱᱟ, ᱱᱚᱣᱟ ᱢᱟᱲᱟᱝ ᱩᱱ ᱫᱤᱱ ᱠᱷᱚᱱ ᱫᱚ ᱱᱚᱝᱠᱟ ᱥᱟᱱᱛᱟᱲᱤ ᱵᱳᱭ ᱩᱰᱷᱟᱹᱣ ᱦᱩᱭ ᱠᱟᱱᱟ ᱥᱮ ᱢᱮᱱᱛᱮ ᱵᱟᱲᱟᱭ ᱵᱟᱹᱱᱩᱜᱼᱟ᱾ ᱦᱟᱱᱟ ᱥᱟᱨ ᱨᱮ ᱟᱵᱮᱱ ᱴᱷᱮᱱ ᱵᱮᱱ᱾ ᱩᱰᱷᱟᱹᱜ ᱠᱟᱱᱟ ᱛᱮᱦᱮᱧᱟᱜ ᱢᱤᱫᱴᱟᱝ ᱚᱱᱚᱬᱦᱮ ᱯᱚᱛᱚᱵ ᱛᱤᱨᱭᱳ᱾ ᱱᱚᱣᱟ ᱫᱚ ᱚᱱᱚᱬᱦᱤᱭᱟᱹ ᱫᱚ ᱨᱟᱢᱫᱟᱥ ᱴᱩᱰᱩ ᱩᱰᱷᱟᱹᱣ ᱮᱫᱟᱭ᱾ ᱛᱮᱦᱮᱧ ᱨᱮᱱ ᱱᱚᱣᱟ ᱨᱮᱱ ᱥᱚᱵᱷᱟ ᱜᱚᱢᱠᱮ ᱟᱹᱰᱤ ᱢᱟᱱᱚᱛᱟᱱ ᱢᱟᱨᱥᱟᱞ ᱴᱩᱰᱩ, ᱥᱟᱨᱦᱟᱣ ᱜᱮ ᱜᱚᱢᱠᱮ᱾ ᱢᱟ ᱮᱱᱠᱷᱟᱱ ᱫᱩᱲᱩᱵ ᱛᱟᱵᱚᱱ ᱯᱮ, ᱟᱫᱚ ᱛᱟᱭᱚᱢ ᱫᱟᱨᱟᱢ ᱟᱠᱷᱲᱟ ᱵᱚᱱ ᱞᱮᱛᱟᱲ ᱤᱫᱤᱭᱟ᱾ ᱱᱚᱣᱟ ᱜᱟᱞᱢᱟᱨᱟᱣ ᱱᱤᱛᱚᱜ ᱮᱛᱚᱦᱚᱵᱚᱜ ᱠᱟᱱᱟ᱾ ᱥᱟᱱᱛᱟᱲᱤ ᱯᱟᱹᱨᱥᱤ ᱥᱟᱶᱦᱮᱫ ᱨᱮᱱᱟᱜ ᱞᱟᱦᱟᱱᱛᱤ ᱵᱟᱵᱚᱫ ᱛᱮ ᱜᱟᱞᱢᱟᱨᱟᱣ ᱟᱵᱚᱱᱟᱭ ᱛᱮᱦᱮᱧ ᱨᱮᱱ ᱢᱤᱫ ᱜᱟᱞᱚᱪᱤᱭᱟᱹ, ᱟᱹᱰᱤ ᱢᱟᱱᱚᱛᱟᱱᱤ ᱥᱟᱵᱟᱱᱟ ᱨᱚᱦᱢᱟᱱ, Assistant Professor, Santali Department, Lalpur Mahatma Gandhi College, Purulia. ᱩᱱᱤᱭᱟᱜ ᱜᱟᱞᱢᱟᱨᱟᱣ ᱢᱩᱪᱟᱹᱫ ᱥᱟᱶ ᱥᱟᱶ ᱛᱮᱜᱮ ᱮᱛᱚᱦᱚᱵᱚᱜᱼᱟ ᱛᱮᱦᱮᱧᱟᱜ ᱠᱚᱵᱤᱛᱟ ᱥᱮ ᱚᱱᱚᱬᱦᱮ ᱯᱟᱲᱦᱟᱣ ᱟᱠᱷᱲᱟ᱾ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱠᱚᱠᱚ ᱥᱮᱞᱮᱫᱚᱜ ᱛᱟᱵᱚᱱᱟ, ᱩᱱᱠᱩ ᱫᱚᱠᱚ ᱦᱩᱭᱩᱜ ᱠᱟᱱᱟ ᱠᱟᱹᱦᱱᱤ ᱠᱤᱥᱠᱩ ᱠᱷᱟᱛᱲᱟ, ᱵᱤᱥᱱᱟᱛᱷ ᱴᱩᱰᱩ ᱪᱷᱟᱛᱱᱟ, ᱵᱟᱯᱟᱫᱤᱛᱛᱚ ᱵᱮᱥᱨᱟ ᱨᱟᱱᱤᱵᱟᱸᱫᱷ, ᱦᱚᱱᱚᱛ ᱫᱩᱞᱟᱨᱟᱢ ᱥᱚᱨᱮᱱ ᱵᱟᱸᱠᱩᱲᱟ, ᱢᱤᱴᱷᱩᱱ ᱴᱩᱰᱩ ᱨᱟᱭᱯᱩᱨ, ᱵᱤᱠᱠᱷᱚᱞᱚᱛᱟ ᱠᱤᱥᱠᱩ ᱵᱟᱸᱠᱩᱲᱟ ᱤᱭᱩᱱᱤᱵᱷᱟᱨᱥᱤᱴᱤ, ᱵᱤᱯᱞᱚᱵ ᱥᱚᱨᱮᱱ ᱨᱟᱭᱯᱩᱨ, ᱯᱚᱨᱤᱢᱚᱞ ᱦᱟᱸᱥᱫᱟ ᱪᱷᱟᱛᱱᱟ, ᱯᱚᱨᱤᱢᱚᱞ ᱴᱩᱰᱩ ᱨᱟᱱᱤᱵᱟᱸᱫᱷ ᱟᱨ ᱚᱥᱤᱛ ᱥᱚᱨᱮᱱ, ᱰᱟᱠᱛᱟᱨ ᱫᱚ ᱵᱟᱝ, ᱱᱩᱭ ᱫᱚ ᱮᱢᱱᱤ ᱚᱥᱤᱛ ᱥᱚᱨᱮᱱ ᱨᱟᱱᱤᱵᱟᱸᱫᱷ᱾ ᱱᱩᱠᱩ ᱚᱱᱚᱬᱦᱤᱭᱟᱹ ᱠᱚᱫᱚ ᱢᱤᱫ ᱢᱤᱫ ᱛᱮ ᱱᱚᱰᱮ ᱦᱮᱡ ᱠᱟᱛᱮ ᱟᱞᱮ ᱞᱮ ᱫᱟᱨᱟᱢ ᱯᱮᱭᱟ ᱟᱨ ᱛᱟᱭᱚᱢ ᱨᱮᱱᱟᱜ ᱥᱟᱹᱨ ᱨᱮ ᱫᱩᱲᱩᱵ ᱛᱟᱵᱚᱱ ᱯᱮ᱾ ᱱᱤᱛ ᱫᱚ ᱮᱛᱚᱦᱚᱵᱚᱜᱼᱟ ᱜᱟᱞᱚᱪ ᱟᱠᱷᱲᱟ᱾ ᱜᱟᱞᱚᱪ ᱟᱠᱷᱲᱟ ᱢᱩᱪᱟᱹᱫ ᱥᱟᱶ ᱥᱟᱶ ᱛᱮᱜᱮ ᱮᱛᱚᱦᱚᱵᱚᱜ ᱛᱟᱵᱚᱱᱟ ᱚᱱᱚᱬᱦᱮ ᱟᱠᱷᱲᱟ᱾ ᱟᱫᱚ ᱢᱟᱱᱚᱛᱟᱱᱤ, ᱫᱮᱞᱟ ᱟᱫᱚ ᱟᱢᱟᱜ ᱟᱠᱷᱲᱟ ᱮᱛᱚᱦᱚᱵ ᱛᱟᱵᱚᱱ ᱢᱮ᱾ ᱱᱚᱣᱟ ᱟᱠᱷᱲᱟ ᱟᱨ ᱡᱟᱦᱟᱸᱭ ᱠᱚᱵᱤ ᱠᱚ ᱦᱚᱦᱚ ᱦᱩᱭᱱᱟ, ᱠᱟᱹᱦᱱᱤ ᱠᱤᱥᱠᱩ ᱠᱷᱟᱛᱲᱟ, ᱵᱤᱥᱱᱟᱛᱷ ᱴᱩᱰᱩ ᱪᱷᱟᱛᱱᱟ, ᱵᱟᱯᱟᱫᱤᱛᱛᱚ ᱵᱮᱥᱨᱟ ᱨᱟᱱᱤᱵᱟᱸᱫᱷ, ᱦᱚᱱᱚᱛ ᱫᱩᱞᱟᱨᱟᱢ ᱥᱚᱨᱮᱱ ᱵᱟᱸᱠᱩᱲᱟ, ᱢᱤᱴᱷᱩᱱ ᱴᱩᱰᱩ ᱨᱟᱭᱯᱩᱨ, ᱵᱤᱨᱠᱷᱚᱞᱚᱛᱟ ᱠᱤᱥᱠᱩ ᱵᱟᱸᱠᱩᱲᱟ ᱤᱭᱩᱱᱤᱵᱷᱟᱨᱥᱤᱴᱤ, ᱵᱤᱯᱞᱚᱵ ᱥᱚᱨᱮᱱ ᱨᱟᱭᱯᱩᱨ, ᱯᱚᱨᱤᱢᱚᱞ ᱦᱟᱸᱥᱫᱟ ᱪᱷᱟᱛᱱᱟ, ᱯᱚᱨᱤᱢᱚᱞ ᱴᱩᱰᱩ ᱨᱟᱱᱤᱵᱟᱸᱫᱷ ᱟᱨ ᱨᱚᱥᱤᱫ ᱥᱚᱨᱮᱱ ᱨᱟᱱᱤᱵᱟᱸᱫᱷ, ᱱᱩᱠᱩ ᱚᱱᱚᱬᱦᱤᱭᱟᱹ ᱠᱚᱦᱚᱸ ᱦᱚᱦᱚ ᱦᱩᱭᱩᱜ ᱠᱟᱱᱟ ᱱᱚᱰᱮ᱾ ᱪᱮᱫᱟᱜ ᱵᱟᱝ ᱥᱮ ᱚᱠᱛᱚ ᱫᱚ ᱛᱤᱦᱤᱧ ᱫᱚ ᱟᱹᱰᱤ ᱠᱚᱢ ᱜᱮ ᱛᱟᱵᱚᱱᱟ᱾ ᱚᱱᱟ ᱠᱚᱢ ᱚᱠᱛᱚ ᱨᱮᱜᱮ ᱪᱮᱠᱟᱛᱮ ᱟᱵᱚ ᱱᱟᱯᱟᱭ ᱛᱮᱵᱚᱱ ᱥᱮᱸᱜᱮᱞ ᱫᱟᱲᱮᱭᱟᱜᱼᱟ ᱱᱚᱣᱟ ᱟᱠᱷᱲᱟ, ᱚᱱᱟ ᱵᱚᱱ ᱠᱩᱨᱩᱢᱩᱴᱩᱭᱟ᱾ ᱛᱤᱦᱤᱧ ᱡᱟᱦᱟᱸ ᱟᱠᱷᱲᱟ ᱨᱮ ᱱᱚᱣᱟ ᱛᱮᱦᱮᱧᱟᱜ ᱯᱨᱳᱜᱨᱟᱢ ᱥᱮ ᱛᱮᱦᱮᱧᱟᱜ ᱡᱟᱦᱟᱸ ᱥᱟᱱᱛᱟᱲᱤ ᱟᱠᱷᱲᱟ ᱦᱩᱭᱩᱜ ᱠᱟᱱᱟ, ᱚᱱᱟ ᱫᱚ ᱨᱩᱯᱪᱟᱸᱫᱽ ᱦᱮᱢᱵᱨᱚᱢ ᱢᱚᱧᱪᱚ᱾ ᱩᱱᱤ ᱞᱟᱹᱭ ᱛᱟᱦᱮᱸᱫ, ᱰᱟᱝᱨᱟ ᱠᱟᱰᱟ ᱢᱮᱨᱚᱢ ᱵᱷᱤᱰᱤ ᱥᱤᱢ ᱥᱩᱠᱨᱤ ᱡᱤᱣᱮᱫ ᱛᱟᱦᱮᱱ ᱛᱮ ᱜᱚᱱᱚᱝ ᱫᱚ, ᱟᱨ ᱢᱟᱹᱱᱢᱤᱭᱟᱜ ᱜᱚᱱᱚᱝ ᱫᱚ ᱜᱚᱡ ᱛᱟᱭᱚᱢ ᱫᱚ᱾ ᱞᱟᱹᱭᱮᱫ ᱛᱟᱦᱮᱸᱫ ᱨᱩᱯᱪᱟᱸᱫᱽ ᱦᱮᱢᱵᱨᱚᱢ ᱠᱟᱛᱷᱟ ᱵᱟᱰᱚᱦᱤ᱾ ᱩᱱᱤᱭᱟᱜ ᱱᱚᱣᱟ ᱟᱠᱷᱲᱟ ᱨᱮᱜᱮ ᱮᱛᱚᱦᱚᱵᱚᱜ ᱠᱟᱱᱟ ᱛᱮᱦᱮᱧᱟᱜ ᱜᱟᱞᱚᱪ ᱟᱠᱷᱲᱟ᱾ পড়লে স্যার সাইড থেকে বলুন না। ম্যাডাম, সাইড থেকে বলুন। হ্যাঁ, ঠিক আছে। পড়লেসটা নিন, পড়লেসটা নিন। হ্যাঁ, ঠিক আছে। ঠিক আছে, ঠিক আছে। হ্যালো। টেনে নিন, একটু সামনে দিকে টেনে নিন, ওটা টানা যাবে। ঠিক আছে। ঠিক আছে। 41 ᱟᱱᱟᱜ ᱵᱟᱸᱠᱩᱲᱟ ᱵᱳᱭ ᱢᱮᱞᱟ ᱛᱤᱦᱤᱧ ᱱᱚᱣᱟ ᱥᱟᱱᱛᱟᱲᱤ ᱥᱟᱶᱦᱮᱫ ᱪᱟᱨᱪᱟᱣ ᱟᱠᱷᱲᱟ ᱨᱮ ᱢᱟᱱᱚᱛᱟᱱ ᱥᱳᱵᱷᱟ ᱜᱚᱢᱠᱮ, ᱢᱟᱱ ᱢᱟᱹᱪᱤ ᱨᱮ ᱫᱩᱲᱩᱵ ᱟᱠᱟᱱ ᱢᱟᱱᱟᱱ ᱚᱱᱚᱞᱤᱭᱟᱹ ᱟᱨ ᱥᱮᱴᱮᱨ ᱠᱟᱱ ᱥᱟᱱᱟᱢ ᱧᱮᱧᱮᱞᱤᱭᱟᱹ, ᱢᱟᱨᱟᱝ ᱠᱚᱫᱚ ᱤᱧᱟᱹᱜ ᱜᱩᱱᱢᱟᱱ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱥᱟᱱᱛᱟᱲᱤ ᱯᱟᱹᱨᱥᱤ ᱫᱚ ᱟᱹᱰᱤ ᱢᱟᱨᱮ ᱟᱨ ᱠᱤᱥᱟᱹᱬ ᱯᱟᱹᱨᱥᱤ ᱠᱟᱱᱟ᱾ ᱯᱟᱹᱨᱥᱤ ᱥᱟᱬᱮᱥᱤᱭᱟᱹ ᱠᱚᱣᱟᱜ ᱢᱚᱛᱟᱢᱚᱛ ᱞᱮᱠᱟᱛᱮ ᱵᱷᱟᱨᱚᱛ ᱫᱤᱥᱚᱢ ᱨᱮᱱᱟᱜ ᱯᱟᱹᱨᱥᱤ ᱠᱚᱫᱚ ᱯᱩᱱᱭᱟ ᱯᱟᱹᱨᱥᱤ ᱜᱷᱟᱨᱚᱸᱡᱽ ᱠᱷᱚᱱ ᱦᱮᱡ ᱟᱠᱟᱱᱟ᱾ ᱱᱚᱣᱟ ᱠᱚᱫᱚ ᱵᱷᱩᱴᱪᱤᱱᱤᱭᱚ, ᱫᱨᱟᱵᱤᱲᱤᱭᱚ, ᱤᱱᱰᱳ ᱤᱭᱩᱨᱳᱯᱤᱭᱚ ᱟᱨ ᱚᱥᱴᱨᱳ ᱮᱥᱤᱭᱟᱴᱤᱠ᱾ ᱚᱥᱴᱨᱳ ᱮᱥᱤᱭᱟᱴᱤᱠ ᱯᱟᱹᱨᱥᱤ ᱜᱷᱟᱨᱚᱸᱡᱽ ᱨᱮᱱᱟᱜ ᱢᱩᱱᱰᱟᱨᱤ ᱪᱟᱸᱜᱟ ᱨᱮ ᱢᱮᱱᱟᱜ ᱠᱷᱮᱨᱣᱟᱲᱤ ᱦᱟᱹᱴᱤᱧ ᱨᱮ ᱥᱟᱱᱛᱟᱲᱤ ᱯᱟᱹᱨᱥᱤ᱾ ᱥᱟᱱᱛᱟᱲᱤ ᱯᱟᱹᱨᱥᱤ ᱫᱚ ᱵᱟᱨ ᱦᱟᱹᱴᱤᱧ ᱨᱮ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱚᱞ ᱥᱟᱶᱦᱮᱫ ᱟᱨ ᱨᱚᱲ ᱥᱟᱶᱦᱮᱫ᱾ 20ᱥᱚ ᱥᱚᱛᱟᱵᱫᱤ ᱨᱮᱱᱟᱜ ᱯᱳᱭᱞᱳ ᱫᱚᱥᱚᱠ ᱠᱷᱚᱱ ᱵᱷᱟᱨᱚᱛ ᱫᱤᱥᱚᱢ ᱯᱷᱩᱨᱜᱟᱹᱞ ᱧᱟᱢ ᱦᱟᱹᱵᱤᱡ ᱢᱤᱥᱚᱱᱟᱨᱤ ᱠᱚ ᱦᱚᱛᱮᱛᱮ ᱯᱟᱹᱨᱥᱤ ᱪᱟᱨᱪᱟᱣ ᱮᱦᱚᱵ ᱞᱮᱱᱟ ᱯᱟᱛᱷᱟᱢ ᱟᱨ ᱛᱩᱢᱟᱹᱞ ᱯᱩᱛᱷᱤ ᱛᱟᱞᱟᱛᱮ᱾ 40 ᱫᱚᱥᱚᱠ ᱛᱟᱭᱱᱚᱢ ᱧᱮᱞ ᱟᱵᱚᱱ ᱥᱟᱱᱛᱟᱲ ᱠᱚ ᱟᱵᱚᱣᱟᱜ ᱯᱟᱹᱨᱥᱤ ᱥᱟᱶᱦᱮᱫ ᱪᱮᱛᱟᱱ ᱠᱟᱹᱢᱤ ᱠᱚ ᱮᱦᱚᱵ ᱟᱠᱟᱫᱟ᱾ ᱚᱱᱟ ᱫᱚ ᱪᱟᱦᱮ ᱯᱟᱛᱷᱟᱢ ᱛᱟᱞᱟᱛᱮ, ᱚᱱᱚᱬᱦᱮ ᱯᱩᱛᱷᱤ ᱛᱟᱞᱟᱛᱮ, ᱠᱟᱹᱦᱱᱤ ᱯᱩᱛᱷᱤ ᱛᱟᱞᱟᱛᱮ, ᱥᱮᱨᱮᱧ ᱯᱩᱛᱷᱤ ᱛᱟᱞᱟᱛᱮ, ᱜᱟᱭᱟᱱ ᱟᱨ ᱜᱟᱢᱟᱢ ᱯᱩᱛᱷᱤ ᱛᱟᱞᱟᱛᱮ᱾ ᱱᱤᱛᱚᱜ ᱚᱠᱛᱮ ᱥᱟᱱᱛᱟᱲᱤ ᱯᱟᱹᱨᱥᱤ ᱥᱟᱶᱦᱮᱫ ᱪᱟᱨᱪᱟᱣ ᱨᱮᱱᱟᱜ ᱞᱟᱦᱟᱱᱛᱤ ᱡᱩᱜᱽ ᱵᱚᱫᱚᱞ ᱟᱠᱟᱱᱟ᱾ ᱚᱱᱟ ᱥᱟᱶᱛᱮ ᱢᱟᱹᱱᱢᱤᱭᱟᱜ ᱢᱚᱱᱮ ᱦᱚᱸ ᱟᱹᱨᱩ ᱩᱛᱱᱟᱹᱣ ᱠᱟᱱᱟ᱾ ᱚᱱᱟ ᱞᱮᱠᱟᱛᱮ ᱥᱟᱱᱛᱟᱲᱤ ᱯᱟᱹᱨᱥᱤ ᱥᱟᱶᱦᱮᱫ ᱞᱟᱹᱜᱤᱫ ᱟᱭᱢᱟ ᱯᱟᱱᱛᱷᱟ ᱦᱟᱛᱟᱣ ᱞᱟᱹᱠᱛᱤ ᱢᱮᱱᱟᱜ ᱟᱠᱟᱫᱟ᱾ ᱥᱟᱶᱦᱮᱫ ᱨᱮᱱᱟᱜ ᱡᱟᱦᱟᱸ ᱠᱚᱨ ᱥᱮ ᱵᱤᱥᱚᱭ ᱥᱟᱛᱟᱢ ᱪᱮᱛᱟᱱ ᱚᱱᱚᱞᱤᱭᱟᱹ ᱟᱜ ᱵᱟᱝ ᱠᱚ ᱡᱷᱟᱯᱠᱟ ᱡᱷᱟᱜ ᱟᱠᱟᱫᱟ, ᱚᱱᱟ ᱪᱮᱛᱟᱱ ᱨᱮ ᱡᱳᱨ ᱯᱷᱳᱠᱟᱥ ᱫᱚᱨᱠᱟᱨ ᱮᱢ ᱞᱟᱹᱜᱤᱫ᱾ ᱥᱠᱩᱞ, ᱠᱚᱞᱮᱡᱽ, ᱵᱤᱥᱥᱚᱵᱤᱫᱽᱫᱟᱞᱚᱭ ᱠᱚᱨᱮ ᱥᱤᱞᱮᱵᱟᱥ ᱨᱮᱱᱟᱜ ᱯᱩᱛᱷᱤ ᱟᱠᱟᱞ ᱢᱮᱱᱟᱜᱼᱟ᱾ ᱚᱱᱟ ᱠᱚ ᱯᱩᱨᱚᱱ ᱞᱟᱹᱠᱛᱤ ᱢᱮᱱᱟᱜᱼᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱥᱟᱱᱛᱟᱲᱤ ᱟᱠᱷᱲᱟ, ᱡᱟᱦᱟᱸ ᱫᱤᱱᱟᱹᱢ ᱥᱤᱸᱜᱟᱹᱲ ᱵᱮᱲᱟ ᱟᱫᱷᱟ ᱜᱷᱚᱱᱴᱟ ᱨᱮᱱᱟᱜ ᱥᱟᱱᱛᱟᱲᱤ ᱟᱠᱷᱲᱟ ᱦᱩᱭᱩᱜ ᱠᱟᱱᱟ, ᱚᱱᱟ ᱨᱮᱭᱟᱜ ᱯᱞᱟᱴᱯᱷᱚᱨᱢ ᱩᱛᱱᱟᱹᱣ ᱞᱟᱹᱠᱛᱤ᱾ ᱪᱮᱫᱟᱜ ᱥᱮ ᱱᱟᱦᱟᱜ ᱡᱩᱜᱽ ᱨᱮ ᱨᱮᱰᱤᱭᱳ ᱨᱮᱱᱟᱜ ᱠᱚᱫᱚᱨ ᱠᱚᱢ ᱟᱠᱟᱱᱟ᱾ ᱥᱟᱱᱛᱟᱲᱤ ᱯᱟᱛᱷᱟᱢ ᱠᱚᱫᱚ ᱥᱚᱯᱷᱴᱣᱮᱭᱟᱨ ᱪᱮᱛᱟᱱ ᱩᱪᱷᱟᱹᱱ ᱠᱟᱹᱢᱤ ᱞᱟᱹᱠᱛᱤ ᱠᱟᱱᱟ᱾ ᱱᱤᱛᱚᱜ ᱚᱠᱛᱚ ᱨᱮ ᱡᱟᱹᱥᱛᱤ ᱡᱟᱹᱥᱛᱤ ᱟᱭᱢᱟ ᱞᱮᱠᱟᱱ ᱥᱟᱛᱟᱢ ᱪᱮᱛᱟᱱ ᱥᱮᱢᱤᱱᱟᱨ ᱞᱟᱹᱠᱛᱤ᱾ ᱥᱟᱺᱜᱤᱧ ᱧᱮᱱᱮᱞᱚᱢ ᱡᱮ ᱴᱤᱵᱷᱤ ᱨᱮ ᱥᱟᱱᱛᱟᱲᱤ ᱯᱟᱹᱨᱥᱤ ᱥᱟᱶᱦᱮᱫ ᱤᱫᱤ ᱠᱟᱛᱮ ᱢᱚᱡᱽ ᱥᱟᱛᱟᱢ ᱚᱱᱩᱥᱴᱷᱟᱱ ᱛᱟᱞᱟᱛᱮ ᱥᱚᱫᱚᱨ ᱞᱟᱹᱠᱛᱤ ᱠᱟᱱᱟ᱾ ᱞᱳᱠᱥᱚᱵᱷᱟ, ᱵᱤᱫᱷᱟᱱ ᱥᱚᱵᱷᱟ ᱨᱮ ᱥᱟᱱᱛᱟᱲ ᱮᱢᱮᱞᱮ, ᱮᱢᱯᱤ ᱠᱚ ᱥᱟᱱᱛᱟᱲᱤ ᱯᱟᱹᱨᱥᱤ ᱛᱮᱜᱮ ᱟᱣᱟᱡᱽ ᱨᱟᱠᱟᱵ ᱞᱟᱹᱠᱛᱤ᱾ ᱦᱟᱞᱮ ᱫᱤᱱ ᱜᱮ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱥᱟᱱᱛᱟᱲᱤ ᱯᱟᱹᱨᱥᱤ ᱚᱞᱪᱤᱠᱤ ᱛᱮ ᱩᱪᱷᱟᱹᱱ ᱮᱱᱟ᱾ ᱵᱷᱟᱨᱚᱛ ᱨᱮᱱ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩᱣᱟᱜ ᱛᱤ ᱛᱮ᱾ ᱱᱚᱝᱠᱟᱱᱟᱜ ᱜᱚᱱᱚᱝᱟᱱ ᱠᱟᱹᱢᱤ ᱠᱚ ᱠᱟᱹᱢᱤ ᱞᱟᱹᱠᱛᱤ, ᱛᱚᱵᱮ ᱟᱹᱱᱤᱡ ᱥᱟᱱᱛᱟᱲᱤ ᱯᱟᱹᱨᱥᱤ ᱥᱟᱶᱦᱮᱫ ᱨᱮᱱᱟᱜ ᱢᱩᱨᱟᱹᱭ ᱯᱮᱨᱮᱡᱚᱜᱼᱟ᱾ ᱢᱩᱪᱟᱹᱫ ᱨᱮ ᱱᱚᱣᱟ ᱜᱤᱧ ᱢᱮᱱᱟ ᱡᱮ ᱫᱤᱱ ᱫᱤᱱ ᱛᱮ ᱠᱚᱞᱮᱡᱽ, ᱵᱤᱥᱥᱚᱵᱤᱫᱽᱫᱟᱞᱚᱭ ᱨᱮ ᱥᱟᱱᱛᱟᱲ ᱯᱟᱹᱴᱷᱩᱣᱟᱹ ᱠᱚ ᱮᱛᱚᱢ ᱪᱟᱞᱟᱜ ᱠᱟᱱᱟ᱾ ᱱᱚᱣᱟ ᱪᱮᱛᱟᱱ ᱨᱮ ᱜᱟᱹᱦᱤᱨ ᱵᱷᱟᱵᱽᱛᱮ ᱢᱮᱫ ᱞᱩᱛᱩᱨ ᱞᱟᱹᱠᱛᱤ᱾ ᱪᱮᱫᱟᱜ ᱥᱮ ᱡᱟᱦᱟᱸ ᱡᱟᱹᱛᱤ ᱥᱟᱶᱛᱟ ᱡᱤᱣᱤ ᱫᱚᱦᱚ ᱞᱟᱹᱜᱤᱫ ᱟᱸᱫᱳᱲ, ᱡᱟᱦᱟᱸ ᱯᱚᱼᱯᱚᱝᱲᱟ ᱠᱚ ᱞᱟᱹᱜᱤᱫ ᱱᱩᱱᱟᱹᱜ ᱠᱩᱨᱩᱢᱩᱴᱩ, ᱩᱱᱠᱩ ᱜᱮ ᱡᱩᱫᱤ ᱥᱟᱶᱦᱮᱫ ᱵᱟᱝ ᱠᱚ ᱪᱟᱨᱪᱟᱣᱟ, ᱮᱱᱠᱷᱟᱱ ᱡᱮ ᱦᱟᱨ ᱛᱮ ᱫᱷᱟᱹᱨᱛᱤ ᱨᱮ ᱵᱤᱜᱽᱜᱟᱱ ᱥᱮ ᱮᱟᱭ ᱮᱱᱮᱢ ᱧᱮᱞᱚᱜ ᱠᱟᱱᱟ, ᱦᱟᱯᱮᱱ ᱫᱤᱱ ᱨᱮ ᱠᱚᱞᱮᱡᱽ, ᱵᱤᱥᱥᱚᱵᱤᱫᱽᱫᱟᱞᱚᱭ ᱨᱮ ᱢᱟᱪᱮᱫ ᱫᱚ ᱵᱟᱝ ᱠᱚ ᱵᱟᱦᱟᱞᱚᱜᱼᱟ᱾ ᱚᱱᱟᱛᱮ ᱟᱯᱱᱟᱨᱟᱜ ᱯᱟᱹᱨᱥᱤ ᱥᱟᱶᱦᱮᱫ ᱵᱟᱧᱪᱟᱣ ᱞᱟᱹᱜᱤᱫ ᱛᱮᱫᱚ ᱟᱯᱱᱟᱨ ᱜᱮ ᱞᱟᱦᱟ ᱦᱤᱡᱩᱜ ᱞᱟᱹᱠᱛᱤ ᱢᱮᱱᱟᱜᱼᱟ᱾ ᱡᱚᱦᱟᱨ᱾ ᱟᱸᱡᱚᱢ ᱠᱮᱫᱟ ᱵᱚᱱ ᱥᱟᱱᱛᱟᱲᱤ ᱯᱟᱹᱨᱥᱤ ᱥᱟᱶᱦᱮᱫ ᱨᱮᱭᱟᱜ ᱞᱟᱦᱟᱱᱛᱤ᱾ ᱱᱚᱣᱟ ᱞᱟᱹᱭᱛᱮ ᱜᱟᱞᱢᱟᱨᱟᱣ ᱟᱸᱡᱚᱢᱟᱫ ᱵᱚᱱᱟ ᱥᱟᱵᱟᱱᱟ ᱨᱟᱦᱢᱟᱱ, ᱮᱥᱤᱥᱴᱮᱱᱴ ᱯᱨᱚᱯᱷᱮᱥᱚᱨ, ᱥᱟᱱᱛᱟᱲᱤ ᱰᱤᱯᱟᱨᱴᱢᱮᱱᱴ, ᱞᱟᱞᱯᱩᱨ ᱢᱚᱦᱟᱛᱢᱟ ᱜᱟᱱᱫᱷᱤ ᱠᱚᱞᱮᱡᱽ, ᱯᱩᱨᱩᱞᱤᱭᱟᱹ᱾ ᱟᱭᱢᱟ ᱥᱟᱨᱦᱟᱣ᱾ ᱱᱤᱛᱚᱜ ᱫᱚ ᱛᱮᱦᱮᱧ ᱨᱮ ᱱᱚᱰᱮ ᱥᱮᱴᱮᱨ ᱢᱮᱱᱟᱭᱟ ᱯᱮᱲᱟ, ᱡᱟᱦᱟᱸᱭᱟᱜ ᱧᱩᱛᱩᱢ ᱛᱮ ᱛᱮᱦᱮᱧᱟᱜ ᱱᱚᱣᱟ ᱢᱚᱧᱪᱚ, ᱟᱹᱰᱤ ᱢᱟᱱᱚᱛᱟᱱ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢ, ᱩᱱᱤ ᱨᱮᱱ ᱜᱮ ᱠᱚᱲᱟ ᱜᱤᱫᱟᱹᱨ, ᱛᱮᱦᱮᱧ ᱨᱮᱱ ᱱᱚᱣᱟ ᱟᱠᱷᱲᱟ ᱨᱮᱱ ᱢᱤᱫ ᱯᱮᱲᱟ, ᱢᱟᱱᱚᱛᱟᱱ ᱚᱱᱚᱞ ᱦᱮᱢᱵᱨᱚᱢ᱾ ᱩᱱᱤ ᱴᱷᱮᱱ ᱠᱷᱚᱱ ᱵᱚᱱ ᱟᱸᱡᱚᱢᱟ ᱟᱭᱟᱜ ᱫᱟᱢᱟᱱ ᱠᱟᱛᱷᱟ ᱠᱚ᱾ ᱢᱟᱱᱚᱛᱟᱱ ᱚᱱᱚᱞ ᱦᱮᱢᱵᱨᱚᱢ᱾ নমস্কার। মাননীয় মুখ্যমন্ত্রী মমতা বন্দ্যোপাধ্যায় অনুপ্রেরণায় পশ্চিমবঙ্গ সরকারের জনশিক্ষা প্রসার ও গ্রন্থাগার পরিষেবা বিভাগের উদ্যোগে আয়োজিত ও স্থানীয় গ্রন্থাগার কর্তৃক বাঁকুড়ার ব্যবস্থাপনায় আজকের 41তম যে বইমেলা হচ্ছে, এই বইমেলাতে আজকের মঞ্চ কথাশিল্পী রূপচাঁদ হেমব্রমের উদ্দেশ্যে উৎসর্গ করার জন্য আমি তার পরিবারের পক্ষ থেকে সকলকে অসংখ্য ধন্যবাদ এবং পরিবারের পক্ষ থেকে প্রণাম জানাই। ᱛᱮᱦᱮᱧᱟᱜ ᱱᱚᱣᱟ ᱡᱟᱦᱟᱸ ᱵᱳᱭ ᱢᱮᱞᱟ, ᱚᱱᱟ ᱵᱳᱭ ᱢᱮᱞᱟ ᱠᱟᱛᱷᱟ ᱥᱤᱞᱯᱤ ᱨᱩᱯᱪᱟᱸᱫᱽ ᱦᱮᱢᱵᱨᱚᱢ, ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢ ᱧᱩᱛᱩᱢ ᱛᱮ ᱫᱚᱦᱚ ᱞᱟᱹᱜᱤᱫ ᱯᱚᱨᱤᱵᱟᱨ ᱠᱷᱚᱱ ᱡᱚᱛᱚ ᱦᱚᱲ ᱜᱮ ᱡᱟᱦᱟᱸᱭ ᱡᱟᱦᱟᱸᱭ ᱱᱚᱣᱟ ᱛᱮᱦᱮᱧᱟᱜ ᱵᱳᱭ ᱢᱮᱞᱟ ᱨᱮ ᱥᱮᱞᱮᱫ ᱢᱮᱱᱟᱜ ᱯᱮᱭᱟ, ᱡᱚᱛᱚ ᱦᱚᱲ ᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾ ᱢᱮᱱ ᱛᱮᱱᱟᱜ ᱫᱚ ᱱᱤᱝᱠᱟᱹ, 1941 ᱠᱷᱚᱱ 2000 ᱨᱮᱱᱟᱜ 18 ᱥᱟᱞ ᱫᱷᱟᱹᱵᱤᱡ ᱱᱚᱣᱟ ᱥᱚᱢᱚᱭ ᱯᱤᱨᱤᱭᱚᱰ ᱨᱮ ᱢᱟᱨᱟᱝ ᱵᱩᱨᱩ ᱴᱷᱮᱱ ᱪᱟᱞᱟᱜ ᱞᱟᱦᱟ ᱫᱷᱟᱹᱵᱤᱡ ᱡᱟᱦᱟᱸ ᱡᱟᱦᱟᱸ ᱥᱨᱤᱥᱴᱤ ᱨᱚᱪᱚᱱᱟ ᱦᱩᱭ ᱠᱟᱱᱟ ᱤᱧ ᱵᱟᱵᱟ ᱛᱤ ᱛᱮ, ᱚᱱᱟ ᱡᱩᱫᱤ ᱢᱤᱫ ᱫᱷᱟᱣ ᱵᱚᱱ ᱧᱮᱞᱟ, ᱡᱚᱛᱚ ᱨᱮᱜᱮ ᱥᱚᱢᱟᱡᱽ ᱨᱮᱱᱟᱜ ᱠᱟᱛᱷᱟ ᱜᱮ ᱢᱮᱱᱟᱜᱼᱟ᱾ ᱥᱚᱢᱚᱭ ᱥᱟᱛᱷᱮ ᱥᱟᱛᱷᱮ ᱱᱚᱣᱟ ᱢᱤᱫᱴᱮᱱ ᱢᱤᱫᱴᱮᱱ ᱜᱚᱞᱯᱚ ᱚᱱᱟ ᱥᱚᱢᱚᱭ ᱨᱮᱱᱟᱜ ᱠᱟᱛᱷᱟ ᱜᱮ ᱞᱟᱹᱭ ᱤᱫᱤ ᱠᱟᱫᱟᱭ᱾ ᱡᱩᱫᱤ ᱵᱚᱱ ᱧᱮᱞ ᱠᱷᱟᱱ, ᱡᱚᱠᱷᱚᱱ ᱤᱧ ᱵᱟ ᱠᱚᱞᱮᱡᱽ ᱯᱟᱥ ᱠᱟᱫᱟᱭ, ᱩᱱ ᱨᱮᱱᱟᱜ ᱜᱚᱞᱯᱚ, ᱡᱚᱠᱷᱚᱱ ᱪᱟᱹᱠᱨᱤ ᱧᱟᱢ ᱠᱟᱫᱟᱭ, ᱵᱟᱡᱟᱨᱤᱭᱟᱹ ᱠᱟᱱᱟᱭ, ᱩᱱ ᱨᱮᱱᱟᱜ ᱜᱚᱞᱯᱚ, ᱡᱚᱛᱚ ᱨᱮᱜᱮ ᱥᱚᱢᱟᱡᱽ ᱨᱮᱱᱟᱜ ᱜᱮ ᱢᱤᱫᱴᱮᱱ ᱪᱷᱟᱯ ᱢᱮᱱᱟᱜᱼᱟ᱾ ᱢᱮᱱ ᱛᱮᱱᱟᱜ ᱫᱚ ᱱᱤᱝᱠᱟᱹ ᱡᱮ ᱱᱚᱣᱟ ᱜᱚᱞᱯᱚ ᱨᱮ ᱟᱵᱚ ᱡᱩᱫᱤ ᱵᱚᱱ ᱧᱮᱞᱟ, ᱥᱮᱬᱟ ᱨᱮᱱᱟᱜ ᱟᱹᱰᱤ ᱚᱠᱚᱡ ᱢᱮᱱᱟᱜᱼᱟ᱾ ᱱᱚᱣᱟ ᱥᱟᱦᱤᱛᱛᱤᱠ ᱨᱮᱱᱟᱜ, ᱥᱟᱦᱤᱛᱛᱚ ᱥᱮ ᱚᱱᱚᱞᱤᱭᱟᱹ ᱠᱚ ᱨᱮᱱᱟᱜ ᱡᱟᱦᱟᱸᱭ ᱜᱮ ᱛᱤᱦᱤᱧ ᱥᱴᱩᱰᱮᱱᱴ ᱠᱚ ᱵᱚᱱ ᱯᱟᱲᱦᱟᱜ ᱠᱟᱱᱟ, ᱡᱩᱫᱤ ᱚᱞᱪᱤᱠᱤ ᱨᱮᱵᱚᱱ ᱯᱟᱲᱦᱟᱜ ᱠᱟᱱ ᱠᱷᱟᱱ ᱥᱮ ᱥᱟᱱᱛᱟᱞᱤ ᱥᱟᱦᱤᱛᱛᱚ ᱨᱮᱱᱟᱜ ᱵᱚᱱ ᱜᱚᱵᱮᱥᱚᱱᱟ ᱮᱫᱟ, ᱱᱚᱣᱟ ᱨᱮ ᱢᱤᱫᱴᱮᱱ ᱡᱟᱦᱟᱸ ᱢᱚᱡᱽᱵᱩᱛ ᱢᱤᱫᱴᱮᱱ ᱟᱵᱚ ᱵᱤᱥᱚᱭ ᱵᱚᱱ ᱧᱟᱢᱟ, ᱡᱟᱦᱟᱸ ᱟᱛᱮᱫ ᱵᱚᱱ ᱞᱟᱦᱟ ᱫᱟᱲᱮᱭᱟᱜᱼᱟ᱾ ᱟᱨ ᱱᱚᱣᱟ ᱫᱚ ᱵᱟᱝ, ᱱᱚᱣᱟ ᱥᱟᱱᱛᱟᱞᱤ ᱥᱟᱦᱤᱛᱛᱚ ᱨᱮᱱᱟᱜ ᱢᱤᱫᱴᱮᱱ ᱢᱚᱡᱽᱵᱩᱛ ᱠᱟᱴᱷᱟᱢᱳ ᱠᱟᱱᱟ᱾ ᱛᱚ ᱱᱚᱣᱟ ᱪᱮᱫ ᱞᱮᱠᱟᱱᱟᱜ, ᱤᱧ ᱫᱚ ᱢᱮᱱᱞᱤ ᱵᱟᱝᱞᱟ ᱢᱤᱰᱤᱭᱟᱢ ᱨᱮᱜᱤᱧ ᱯᱟᱲᱦᱟᱣ ᱟᱠᱟᱫᱟ᱾ ᱢᱤᱫᱴᱮᱱ ᱪᱷᱳᱴᱳ ᱜᱚᱞᱯᱚ ᱟᱛᱮ ᱡᱚᱠᱷᱚᱱ ᱠᱟᱛᱷᱟ ᱦᱤᱡᱩᱜᱼᱟ, ᱩᱱ ᱢᱤᱫᱴᱮᱱ ᱟᱵᱚ ᱪᱷᱳᱴᱳ ᱜᱚᱞᱯᱚ ᱨᱮᱱᱟᱜ ᱡᱚᱠᱷᱚᱱ ᱜᱮᱵᱚᱱ ᱰᱮᱯᱷᱤᱱᱮᱥᱚᱱ ᱵᱚᱱ ᱮᱢ ᱵᱟᱲᱟ ᱟᱠᱟᱫᱟ, ᱚᱱᱟᱨᱮ ᱡᱚᱛᱚ ᱜᱮᱵᱚᱱ ᱵᱟᱰᱟᱭᱟ ᱡᱮ ᱵᱚᱨᱥᱟ ᱡᱟᱯᱚᱱ ᱨᱚᱵᱤᱱᱫᱨᱚᱱᱟᱛᱷ ᱴᱷᱟᱠᱩᱨ ᱨᱮᱱᱟᱜ ᱢᱤᱫᱴᱮᱱ ᱠᱚᱵᱤᱛᱟ ᱛᱟᱦᱮᱸ ᱠᱟᱱᱟ᱾ ᱚᱱᱟᱨᱮ ᱚᱞ ᱛᱟᱦᱮᱸ ᱠᱟᱱᱟ, "অন্তরে অতৃপ্তি রবে, সাঙ্গ করি মনোভাবে, শেষ হয়েও হইল না শেষ।" ᱡᱩᱫᱤ ᱱᱤᱝᱠᱟᱹᱱᱟᱜ ᱱᱚᱣᱟ ᱠᱟᱛᱷᱟ ᱜᱮ ᱡᱩᱫᱤ ᱪᱷᱳᱴᱳ ᱜᱚᱞᱯᱚ ᱨᱮᱱᱟᱜ ᱰᱮᱯᱷᱤᱱᱮᱥᱚᱱ ᱦᱩᱭ ᱫᱟᱲᱮᱭᱟᱜᱼᱟ, ᱛᱟᱦᱚᱞᱮ ᱡᱩᱫᱤ ᱵᱚᱱ ᱧᱮᱞᱟ ᱢᱤᱫᱴᱮᱱ ᱢᱤᱫᱴᱮᱱ ᱜᱚᱞᱯᱚ, ᱡᱚᱛᱚ ᱜᱚᱞᱯᱚ ᱨᱮᱜᱮ ᱢᱤᱫᱴᱮᱱ ᱥᱟᱸᱫᱮᱥ ᱢᱮᱱᱟᱜᱼᱟ ᱥᱚᱢᱟᱡᱽ ᱞᱟᱹᱜᱤᱫ, ᱢᱤᱫᱴᱮᱱ ᱪᱚᱨᱤᱛᱨᱚ ᱢᱮᱱᱟᱜᱼᱟ ᱚᱱᱟ ᱜᱚᱞᱯᱚ ᱨᱮ, ᱟᱨ ᱚᱱᱟ ᱜᱚᱞᱯᱚ ᱜᱮ, ᱩᱱᱤ ᱪᱚᱨᱤᱛᱨᱚ ᱜᱮ ᱢᱤᱫᱴᱮᱱ ᱠᱟᱛᱷᱟᱭ, ᱢᱤᱫᱴᱮᱱ ᱥᱟᱸᱫᱮᱥᱮ ᱮᱢ ᱦᱚᱴᱚ ᱟᱠᱟᱫᱟᱭ᱾ ᱤᱧ ᱢᱤᱫ ᱵᱟᱨᱭᱟ ᱵᱳᱭ ᱠᱷᱚᱱ ᱜᱮ ᱢᱤᱫᱴᱮᱱ ᱵᱟᱨᱭᱟ ᱠᱟᱛᱷᱟ ᱯᱟᱲᱦᱟᱣ ᱠᱟᱛᱮ ᱤᱧ ᱞᱟᱹᱭ ᱟᱯᱮ ᱠᱟᱱᱟ᱾ ᱢᱤᱫᱴᱮᱱ ᱫᱚ ᱡᱮᱢᱚᱱ ᱥᱩᱢᱤ ᱨᱮᱱᱟᱜ ᱢᱤᱫᱴᱮᱱ ᱜᱚᱞᱯᱚ, ᱥᱩᱢᱤ ᱫᱚ ᱢᱤᱫᱴᱮᱱ ᱜᱚᱞᱯᱚ ᱠᱟᱱᱟ ᱡᱟᱦᱟᱸ ᱫᱚ ᱩᱱ ᱥᱚᱢᱟᱡᱽ ᱨᱮᱱᱟᱜ ᱫᱚᱢᱮ ᱞᱟᱹᱴᱩ ᱡᱟᱦᱟᱸ ᱥᱚᱢᱚᱥᱥᱟ, ᱚᱱᱟ ᱫᱚ ᱦᱩᱭᱩᱜ ᱠᱟᱱᱟ ᱢᱤᱫᱴᱮᱱ ᱡᱟᱦᱟᱸ ᱫᱚ ᱟᱵᱚ ᱰᱟᱹᱭᱱᱤ ᱯᱨᱚᱛᱷᱟ ᱵᱚᱱ ᱢᱮᱛᱟᱜ ᱠᱟᱱ ᱛᱟᱦᱮᱸᱫ᱾ ᱱᱚᱣᱟ ᱫᱚ ᱯᱨᱚᱛᱷᱟ ᱢᱮᱱ ᱛᱤᱱᱟᱹᱜ ᱥᱟᱹᱨᱤᱭᱟ ᱥᱮ ᱵᱟᱝ, ᱚᱱᱟ ᱫᱚ ᱛᱟᱭᱱᱚᱢ ᱛᱮ ᱚᱱᱟ ᱫᱚ ᱵᱤᱵᱮᱪᱚᱱᱟ ᱨᱮᱱᱟᱜ ᱠᱟᱛᱷᱟ ᱠᱟᱱᱟ᱾ ᱠᱤᱱᱛᱩ ᱚᱱᱟ ᱢᱤᱫᱴᱮᱱ ᱜᱚᱞᱯᱚ ᱡᱟᱦᱟᱸ ᱥᱚᱢᱟᱡᱽ ᱨᱮ ᱢᱤᱫᱴᱮᱱ ᱟᱞᱳᱲᱚᱱᱮ ᱟᱹᱜᱩ ᱞᱮᱫᱟᱭ᱾ ᱚᱱᱟᱨᱮ ᱢᱤᱫ ᱡᱟᱭᱜᱟ ᱨᱮ ᱚᱞ ᱢᱮᱱᱟᱜᱼᱟ, ᱥᱩᱢᱤ ᱫᱚ ᱧᱮᱞ ᱠᱚ ᱦᱤᱡᱩᱜ, ᱥᱩᱢᱤ ᱫᱚ ᱢᱤᱫᱴᱮᱱ ᱠᱩᱲᱤ ᱜᱤᱫᱽᱨᱟᱹ ᱵᱟᱯᱞᱟ ᱞᱟᱹᱜᱤᱫ ᱩᱱᱤ ᱧᱮᱞ ᱠᱚ ᱦᱤᱡᱩᱜᱼᱟ᱾ ᱛᱚ ᱚᱱᱟᱨᱮ ᱚᱞ ᱢᱮᱱᱟᱜᱼᱟ, ᱥᱤᱢᱨᱟᱜ ᱥᱟᱶᱛᱮᱭ ᱪᱚᱢᱠᱟᱣ ᱵᱮᱨᱮᱫ ᱜᱚᱫ ᱮᱱᱟ᱾ ᱵᱟᱨᱦᱮ ᱛᱮ ᱚᱰᱚᱠ ᱠᱟᱛᱮ ᱧᱮᱞᱮᱫ ᱫᱚ ᱩᱱᱦᱚᱸ ᱧᱩᱛ ᱜᱮᱭᱟ᱾ ᱯᱩᱨᱩᱵ ᱥᱮᱫ ᱨᱮ ᱵᱷᱩᱨᱠᱟᱹ ᱤᱯᱤᱞ ᱟᱡ ᱜᱮᱭ ᱞᱟᱸᱫᱟᱣᱟᱭ ᱠᱟᱱ ᱞᱮᱠᱟᱭ ᱧᱮᱞ ᱧᱟᱢ ᱠᱮᱫᱮᱭᱟ᱾ ᱜᱟᱹᱱᱤᱥᱤᱱᱤ ᱵᱟᱲᱟᱭ ᱠᱟᱱᱟᱭ, ᱢᱟᱨᱥᱟᱞ ᱢᱟ ᱵᱤᱞᱚᱢ ᱧᱚᱜ ᱜᱮ, ᱪᱮᱫ ᱮ ᱪᱮᱠᱟᱭᱟ ᱱᱤᱛᱚᱜ ᱫᱚ? ᱠᱚᱪᱟᱨᱮ ᱥᱟᱹᱠᱲᱤ ᱵᱟᱹᱴᱤ ᱠᱚ ᱫᱚᱦᱚ ᱢᱮᱱᱟᱜ, ᱚᱱᱟ ᱠᱚᱭ ᱥᱟᱵ ᱞᱟᱹᱜᱤᱫᱚᱜ ᱠᱟᱱᱟ ᱟᱨ ᱜᱟᱹᱰᱭᱟᱹ ᱥᱮᱫ ᱮ ᱪᱟᱞᱟᱜ ᱞᱟᱹᱜᱤᱫ᱾ ᱵᱚᱛᱚᱨ ᱦᱚᱸᱭ ᱟᱹᱭᱠᱟᱹᱣ ᱮᱫᱟ᱾ ᱟᱨ ᱟᱡ ᱠᱷᱚᱱ ᱞᱟᱦᱟᱛᱮ ᱯᱟᱥᱮᱡ ᱡᱟᱦᱟᱸᱭ ᱜᱟᱹᱰᱭᱟᱹ ᱠᱚ ᱪᱟᱞᱟᱜ ᱠᱟᱱᱟ, ᱚᱱᱟ ᱦᱚᱸᱭ ᱩᱭᱦᱟᱹᱨ ᱮᱫᱟ᱾ ᱚᱠᱚᱭ ᱦᱚᱸ ᱜᱟᱹᱰᱭᱟᱹ ᱟᱹᱣᱨᱤ ᱠᱚ ᱪᱟᱞᱟᱜ ᱨᱮ ᱟᱡ ᱜᱮᱭ ᱪᱟᱞᱟᱜ ᱞᱟᱹᱜᱤᱫᱚᱜᱼᱟ᱾ ᱤᱱᱟᱹ ᱫᱚ ᱚᱠᱚ ᱚᱠᱚᱛᱮ ᱚᱱᱛᱮ ᱨᱮ ᱡᱚᱦᱟᱨ ᱮ ᱡᱷᱟᱞᱟᱣᱟ᱾ ᱱᱚᱣᱟ ᱢᱤᱫᱴᱮᱱ ᱞᱟᱭᱤᱱ ᱠᱟᱱᱟ, ᱚᱱᱟᱨᱮ ᱥᱩᱢᱤ ᱢᱤᱫᱴᱮᱱ ᱪᱚᱨᱤᱛᱨᱚ, ᱩᱱᱤᱭᱟᱜ ᱮᱱᱦᱤᱞᱳᱜ ᱢᱚᱱ ᱨᱮᱱᱟᱜ ᱪᱮᱫ ᱚᱵᱚᱥᱛᱷᱟ, ᱚᱱᱟ ᱡᱮᱱᱚ ᱮᱠᱫᱚᱢ ᱪᱷᱚᱵᱤ ᱞᱮᱠᱟ, ᱥᱤᱱᱮᱢᱟ ᱞᱮᱠᱟ ᱡᱚᱛᱚ ᱦᱚᱲ ᱵᱚᱱ ᱯᱟᱲᱦᱟᱣ ᱞᱮᱠᱷᱟᱱ ᱵᱚᱱ ᱵᱩᱡᱽ ᱫᱟᱲᱮᱭᱟᱜᱼᱟ᱾ ᱥᱟᱛᱷᱮ ᱥᱟᱛᱷᱮ ᱢᱤᱫᱴᱮᱱ ᱡᱤᱱᱤᱥ ᱢᱮᱱᱟᱜᱼᱟ, ᱱᱚᱣᱟ ᱨᱮᱫᱚ ᱡᱚᱦᱟᱨ, ᱡᱚᱦᱟᱨ ᱟᱹᱰᱤ ᱨᱚᱠᱚᱢ ᱦᱩᱭᱩᱜᱼᱟ᱾ ᱟᱵᱚ ᱥᱟᱱᱛᱟᱲ ᱥᱚᱢᱟᱡᱽ ᱨᱮ ᱡᱚᱦᱟᱨ ᱡᱩᱫᱤ ᱵᱚᱱ ᱧᱮᱞ ᱠᱷᱟᱱ ᱟᱹᱰᱤ ᱨᱚᱠᱚᱢᱟᱜ ᱦᱩᱭ ᱫᱟᱲᱮᱭᱟᱜᱼᱟ᱾ ᱢᱤᱫᱴᱮᱱ ᱥᱤᱥᱥᱚ ᱜᱩᱨᱩ ᱴᱷᱮᱱ ᱥᱨᱚᱫᱷᱟ ᱟᱛᱮ ᱮ ᱡᱚᱦᱟᱨᱟᱭ, ᱟᱵᱚ ᱵᱚᱸᱜᱟ ᱵᱩᱨᱩ ᱴᱷᱮᱱ ᱵᱚᱱ ᱵᱷᱚᱠᱛᱤ ᱟᱛᱮ ᱵᱚᱱ ᱡᱚᱦᱟᱨᱟ᱾ ᱟᱨ ᱢᱤᱫᱴᱮᱱ ᱯᱚᱨᱤᱵᱟᱨ ᱡᱚᱠᱷᱚᱱ ᱱᱤᱝᱠᱟᱹ ᱵᱟᱯᱞᱟ ᱨᱮ ᱡᱚᱠᱷᱚᱱ ᱠᱚ ᱧᱮᱞ ᱠᱚ ᱦᱤᱡᱩᱜᱼᱟ, ᱩᱱᱫᱚ ᱚᱱᱟ ᱟଭିᱡᱟᱛᱛᱚ ᱛᱟᱦᱮᱱᱟ, ᱩᱱᱫᱚ ᱚᱱᱟ ᱯᱚᱨᱤᱵᱟᱨ ᱨᱮᱱᱟᱜ ᱥᱚᱝᱥᱠᱟᱨ ᱛᱟᱦᱮᱱᱟ᱾ ᱛᱚ ᱡᱚᱦᱟᱨ ᱨᱮᱱᱟᱜ ᱠᱟᱛᱮ ᱡᱩᱫᱤ ᱵᱚᱱ ᱧᱮᱞᱟ, ᱱᱤᱝᱠᱟᱹ ᱠᱟᱹᱴᱤᱡ ᱠᱟᱹᱴᱤᱡ ᱡᱤᱱᱤᱥ ᱢᱮᱱᱟᱜᱼᱟ ᱡᱟᱦᱟᱸ ᱢᱤᱫᱴᱮᱱ ᱢᱤᱫᱴᱮᱱ ᱜᱚᱞᱯᱚ ᱨᱮ ᱟᱹᱰᱤ ᱜᱮᱦᱨᱟᱭ ᱛᱮᱵᱚᱱ ᱪᱟᱞᱟᱣ ᱫᱟᱲᱮᱭᱟᱜᱼᱟ, ᱡᱟᱦᱟᱸ ᱵᱚᱱ ᱵᱩᱡᱽ ᱫᱟᱲᱮᱭᱟᱜᱼᱟ ᱡᱮ ᱦᱮᱸ, ᱱᱚᱣᱟ ᱜᱚᱞᱯᱚ ᱨᱮᱱᱟᱜ ᱢᱟᱱᱮ ᱪᱮᱫ ᱠᱟᱱᱟ᱾ ᱛᱚ ᱤᱧ ᱫᱚᱢᱮ ᱥᱚᱢᱚᱭ ᱫᱚ ᱵᱟᱹᱧ ᱦᱟᱛᱟᱣᱟ᱾ ᱱᱤᱝᱠᱟᱹᱱ ᱢᱤᱫᱴᱮᱱ ᱫᱤᱱ ᱨᱮ, ᱱᱤᱝᱠᱟᱹᱱ ᱢᱤᱫᱴᱮᱱ ᱵᱳᱭ ᱢᱮᱞᱟ ᱨᱮ ᱨᱩᱯᱪᱟᱸᱫᱽ ᱦᱮᱢᱵᱨᱚᱢ ᱠᱟᱛᱷᱟ ᱯᱟᱹᱴᱷᱩᱞᱤ ᱧᱩᱛᱩᱢ ᱛᱮ ᱡᱟᱦᱟᱸ ᱢᱚᱧᱪᱚ ᱛᱤᱦᱤᱧ ᱱᱚᱰᱮ ᱛᱮᱭᱟᱨ ᱦᱩᱭ ᱠᱟᱱᱟ, ᱛᱤᱦᱤᱧ ᱞᱟᱹᱜᱤᱫ ᱡᱟᱦᱟᱸ ᱛᱮᱭᱟᱨ ᱦᱩᱭ ᱠᱟᱱᱟ, ᱚᱱᱟ ᱞᱟᱹᱜᱤᱫ ᱡᱚᱛᱚ ᱦᱚᱲ ᱜᱮ ᱟᱨ ᱢᱤᱫ ᱫᱷᱟᱣ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱦᱮᱞᱳ, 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 ᱦᱮᱞᱳ᱾ ᱟᱹᱰᱤ ᱟᱹᱰᱤ ᱥᱟᱨᱦᱟᱣ᱾ ᱡᱟᱦᱟᱸᱭ ᱧᱩᱛᱩᱢ ᱛᱮ ᱛᱮᱦᱮᱧᱟᱜ ᱱᱚᱣᱟ ᱢᱚᱧᱪᱚ ᱠᱟᱛᱷᱟ ᱯᱟᱹᱴᱷᱩᱞᱤ ᱨᱩᱯᱪᱟᱸᱫᱽ ᱦᱮᱢᱵᱨᱚᱢ, ᱩᱱᱤ ᱨᱮᱱ ᱜᱮ ᱩᱛᱛᱚᱨᱥᱩᱨᱤ ᱟᱹᱰᱤ ᱢᱟᱱᱚᱛᱟᱱ ᱚᱱᱚᱞ ᱦᱮᱢᱵᱨᱚᱢ, ᱩᱱᱤᱭᱟᱜ ᱡᱤᱭᱚᱱ ᱠᱟᱛᱷᱟ, ᱩᱱᱤᱭᱟᱜ ᱚᱞ ᱠᱟᱛᱷᱟᱭ ᱞᱟᱹᱭ ᱟᱸᱡᱚᱢᱟᱫ ᱵᱚᱱᱟ᱾ ᱩᱱᱤ ᱫᱚ ᱟᱹᱰᱤ ᱥᱟᱸᱜᱮ ᱥᱟᱨᱦᱟᱣ ᱵᱟᱲᱟᱭ ᱦᱚᱪᱚ ᱦᱩᱭᱱᱟ᱾ ᱟᱫᱚ ᱡᱟᱦᱟᱸᱭ ᱱᱤᱭᱟᱹ ᱛᱮᱦᱮᱧᱟᱜ ᱱᱚᱣᱟ ᱟᱠᱷᱲᱟ, ᱩᱱᱤ ᱟᱹᱰᱤ ᱢᱟᱱᱚᱛᱟᱱ ᱨᱩᱯᱪᱟᱸᱫᱽ ᱦᱮᱢᱵᱨᱚᱢ, ᱩᱱᱤ ᱧᱩᱛᱩᱢ ᱛᱮ ᱱᱚᱣᱟ ᱟᱠᱷᱲᱟ ᱟᱞᱟᱭ ᱦᱩᱭ ᱟᱠᱟᱱ ᱫᱚ, ᱩᱱᱤ ᱫᱚ ᱟᱹᱰᱤ ᱢᱟᱱᱚᱛ ᱡᱚᱦᱟᱨ ᱵᱟᱲᱟᱭ ᱦᱚᱪᱚ ᱦᱩᱭᱩᱜ ᱠᱟᱱᱟ᱾ ᱡᱟᱦᱟᱸ ᱨᱮᱜᱮᱢ ᱛᱟᱦᱮᱱ, ᱱᱟᱯᱟᱭ ᱛᱮ ᱛᱟᱦᱮᱱ ᱢᱮ, ᱟᱨ ᱚᱸᱰᱮ ᱠᱷᱚᱱ ᱟᱥᱤᱥ ᱮᱢᱟᱞᱮᱢ᱾ ᱟᱢᱟᱜ ᱩᱯᱨᱩᱢ ᱛᱮ ᱟᱞᱮ ᱞᱮ ᱩᱯᱨᱩᱢᱚᱜᱼᱟ, ᱟᱢᱟᱜ ᱥᱤᱨᱡᱚᱱ ᱛᱮ ᱟᱞᱮ ᱞᱮ ᱠᱮᱴᱮᱡᱚᱜᱼᱟ᱾ ᱱᱚᱜᱼᱚ ᱱᱚᱝᱠᱟᱱ ᱟᱠᱷᱲᱟ ᱞᱮ ᱥᱟᱯᱲᱟᱣ ᱟᱠᱟᱫᱟ ᱟᱢ ᱧᱩᱛᱩᱢ ᱛᱮ᱾ ᱡᱟᱦᱟᱸ ᱨᱮᱜᱮᱢ ᱛᱟᱦᱮᱱ, ᱚᱸᱰᱮ ᱠᱷᱚᱱ ᱜᱮ ᱟᱥᱤᱨᱵᱟᱫᱽ ᱟᱞᱮ ᱢᱮ᱾ ᱟᱹᱰᱤ ᱢᱟᱱᱚᱛᱟᱱ ᱚᱱᱚᱞ ᱦᱮᱢᱵᱨᱚᱢ ᱜᱚᱢᱠᱮ, ᱥᱟᱸᱜᱮ ᱥᱟᱸᱜᱮ ᱥᱟᱨᱦᱟᱣ᱾ ᱱᱤᱛᱚᱜ ᱟᱨ ᱢᱤᱫᱴᱟᱝ ᱯᱩᱛᱷᱤ ᱩᱰᱷᱟᱹᱣ ᱢᱮᱱᱟᱜᱼᱟ᱾ ᱟᱫᱚ ᱵᱟᱵᱩᱱᱟᱛᱷ ᱵᱟᱹᱵᱩ, ᱚᱱᱟᱢ ᱥᱟᱹᱛ ᱟᱠᱟᱫ ᱠᱷᱟᱱ ᱱᱚᱛᱮ ᱟᱹᱜᱩᱭ ᱛᱟᱵᱚᱱ ᱢᱮ, ᱚᱱᱟ ᱵᱚᱱ ᱩᱰᱷᱟᱹᱣ ᱟᱵᱚᱱ᱾ ᱟᱫᱚ ᱱᱤᱛ ᱫᱚ ᱮᱛᱚᱦᱚᱵᱚᱜᱼᱟ ᱚᱱᱚᱬᱦᱮ ᱞᱟᱹᱭ ᱟᱠᱷᱲᱟ, ᱚᱱᱟ ᱯᱩᱛᱷᱤ ᱩᱰᱷᱟᱹᱣ ᱥᱟᱶ ᱥᱟᱶ ᱛᱮᱜᱮ᱾ ᱚᱱᱟ ᱫᱚᱥᱟᱨ ᱛᱷᱟᱠ ᱨᱮ ᱡᱟᱦᱟᱸᱭ ᱠᱚ ᱚᱱᱚᱬᱦᱮ ᱞᱟᱹᱭ ᱛᱮ ᱦᱮᱱᱟᱜ ᱠᱚ, ᱥᱟᱹᱛ ᱛᱟᱦᱮᱱ ᱛᱟᱵᱚᱱ ᱯᱮ᱾ ᱚᱵᱤᱞᱚᱛᱟ ᱢᱟᱱᱰᱤ ᱨᱟᱭᱯᱩᱨ, ᱱᱤᱨᱢᱚᱞ ᱴᱩᱰᱩ ᱦᱤᱲᱵᱟᱱ, ᱞᱚᱠᱠᱷᱤᱱᱟᱨᱟᱭᱚᱱ ᱢᱩᱨᱢᱩ ᱵᱟᱸᱠᱩᱲᱟ, ᱠᱟᱞᱤᱢᱩᱱᱤ ᱵᱟᱥᱠᱮ ᱵᱟᱸᱠᱩᱲᱟ, ᱨᱚᱧᱡᱚᱱ ᱵᱟᱥᱠᱮ ᱵᱟᱸᱠᱩᱲᱟ ᱤᱭᱩᱱᱤᱵᱷᱟᱨᱥᱤᱴᱤ, ᱦᱮᱢᱟᱞ ᱦᱤᱥᱤᱱ ᱦᱟᱸᱥᱫᱟ ᱨᱟᱭᱯᱩᱨ, ᱫᱩᱨᱜᱟᱪᱚᱨᱚᱱ ᱢᱩᱨᱢᱩ ᱥᱟᱨᱮᱝᱜᱟ, ᱢᱟᱨᱥᱟᱞ ᱢᱩᱨᱢᱩ ᱥᱟᱨᱮᱝᱜᱟ, ᱯᱚᱨᱚᱢᱮᱥᱣᱚᱨ ᱢᱩᱨᱢᱩ ᱵᱟᱸᱠᱩᱲᱟ, ᱥᱩᱵᱷᱟᱥ ᱦᱟᱸᱥᱫᱟ ᱵᱟᱸᱠᱩᱲᱟ ᱤᱭᱩᱱᱤᱵᱷᱟᱨᱥᱤᱴᱤ᱾ ᱟᱯᱮ ᱦᱚᱸ ᱥᱟᱹᱛ ᱯᱮ ᱛᱟᱦᱮᱱᱟ᱾ ᱟᱫᱚ ᱚᱱᱟ ᱯᱟᱛᱷᱟᱢ ᱩᱰᱷᱟᱹᱣ ᱡᱩᱫᱤ ᱵᱤᱞᱚᱢᱚᱜ ᱠᱟᱱ ᱠᱷᱟᱱ ᱫᱚ, ᱟᱫᱚ ᱛᱮᱦᱮᱧᱟᱜ ᱡᱟᱦᱟᱸ ᱚᱱᱚᱬᱦᱮ ᱟᱠᱷᱲᱟ ᱚᱱᱟ ᱵᱚᱱ ᱮᱦᱚᱵ ᱟᱵᱚᱱ᱾ ᱟᱪᱪᱷᱟ, ᱯᱳᱭᱞᱳ ᱫᱚ ᱠᱟᱹᱦᱱᱤ ᱠᱤᱥᱠᱩ ᱫᱚ ᱵᱟᱹᱧ ᱧᱮᱞ ᱧᱟᱢᱮ ᱠᱟᱱᱟ᱾ ᱛᱟᱦᱞᱮ ᱵᱤᱥᱣᱚᱱᱟᱛᱷ ᱴᱩᱰᱩ ᱪᱷᱟᱛᱱᱟ ᱠᱷᱚᱱ ᱦᱮᱡ ᱠᱟᱱᱟ, ᱫᱮᱞᱟ ᱜᱚᱢᱠᱮ, ᱟᱢ ᱦᱚᱸ ᱦᱤᱡᱩᱜ ᱛᱟᱵᱚᱱ, ᱟᱢᱟᱜ ᱚᱱᱚᱬᱦᱮ ᱯᱟᱲᱦᱟᱣ ᱛᱟᱵᱚᱱ ᱢᱮ᱾ ᱟᱨ ᱢᱤᱫᱴᱟᱝ ᱠᱟᱛᱷᱟ ᱡᱚᱛᱚ ᱦᱚᱲ ᱜᱮᱵᱚᱱ ᱫᱤᱥᱟᱹᱭ ᱢᱟ, ᱯᱨᱳᱜᱨᱟᱢ ᱫᱚ ᱟᱹᱰᱤ ᱥᱟᱸᱜᱮ ᱛᱟᱵᱚᱱᱟ, ᱚᱠᱛᱚ ᱫᱚ ᱠᱚᱢ ᱜᱮᱭᱟ, ᱚᱱᱟ ᱚᱠᱛᱚ ᱨᱮᱱᱟᱜ ᱠᱟᱛᱷᱟ ᱫᱚ ᱥᱟᱱᱟᱢ ᱠᱚᱵᱚᱱ ᱫᱤᱥᱟᱹᱭ ᱢᱟ᱾ ᱟᱨ ᱫᱚᱢᱮ ᱟᱵᱚᱣᱟᱜ ᱱᱤᱡᱮᱨᱟᱜ ᱵᱚᱲᱚᱢ ᱥᱮ ᱡᱟᱦᱟᱱᱟᱜ ᱠᱚ ᱤᱭᱟᱹ ᱠᱟᱛᱮ ᱥᱚᱢᱚᱭ ᱟᱞᱚᱵᱚᱱ ᱱᱚᱥᱴᱚᱭ ᱢᱟ, ᱠᱚᱢ ᱥᱚᱢᱚᱭ ᱢᱚᱫᱽᱫᱷᱮ ᱪᱤᱠᱟᱹᱛᱮ ᱱᱩᱱᱟᱹᱜ ᱟᱵᱚᱱ ᱥᱤᱜᱤᱞ ᱟᱵᱚᱱ, ᱚᱱᱟ ᱵᱚᱱ ᱩᱭᱦᱟᱹᱨ ᱢᱟ᱾ ᱟᱹᱰᱤ ᱥᱟᱸᱜᱮ ᱯᱨᱳᱜᱨᱟᱢ ᱢᱮᱱᱟᱜ ᱟᱠᱟᱫᱟ᱾ ᱵᱤᱥᱣᱚᱱᱟᱛᱷ ᱵᱟᱹᱵᱩ, ᱱᱩᱭ ᱫᱚ ᱪᱷᱟᱛᱱᱟ ᱠᱷᱚᱱᱮ ᱥᱚᱦᱚᱨ ᱥᱮᱴᱮᱨ ᱟᱠᱟᱱ ᱛᱟᱵᱚᱱᱟ᱾ ᱦᱮᱞᱳ, ᱡᱚᱦᱟᱨ᱾ ᱤᱧᱟᱹᱜ ᱚᱱᱚᱬᱦᱮ ᱫᱚ ᱦᱩᱭᱩᱜ ᱠᱟᱱᱟ ᱫᱟᱨᱮᱭᱟᱜ ᱫᱩᱠ᱾ ᱤᱧ ᱫᱚ ᱠᱟᱹᱱᱟᱹᱧ ᱫᱟᱨᱮ, ᱢᱤᱱᱟᱹᱧᱟ ᱱᱚᱣᱟ ᱫᱷᱟᱹᱨᱛᱤ ᱨᱮ᱾ ᱤᱧ ᱫᱚ ᱢᱟᱱᱣᱟ ᱜᱤᱧ ᱩᱫᱽᱜᱟᱹᱨ ᱠᱚᱣᱟ ᱠᱷᱟᱹᱞᱤ᱾ ᱵᱟᱹᱧ ᱵᱟᱰᱟᱭᱟ ᱛᱤᱱᱟᱹᱜ ᱵᱟᱹᱲᱤᱡᱚᱜ ᱠᱟᱱᱟ, ᱛᱤᱱᱟᱹᱜ ᱦᱩᱭᱩᱜ ᱠᱟᱱᱟ ᱵᱷᱟᱹᱞᱤ᱾ ᱢᱟᱱᱣᱟ ᱵᱟᱝ ᱠᱚ ᱵᱩᱡᱷᱟᱹᱣᱟ, ᱫᱤᱱ ᱜᱮ ᱤᱧᱟᱹᱜ ᱰᱟᱹᱨ ᱥᱟᱠᱟᱢ ᱯᱟᱞᱦᱟ ᱠᱚ ᱦᱟᱛᱟᱣᱟ᱾ ᱚᱱᱟ ᱛᱮᱫᱚ ᱤᱧᱟᱹᱜ ᱫᱩᱠ ᱫᱚ ᱵᱟᱹᱱᱩᱜᱼᱟ᱾ ᱢᱟᱱᱣᱟᱣᱟᱜ ᱠᱟᱹᱢᱤ ᱨᱮᱜᱤᱧ ᱞᱟᱜᱟᱜ ᱠᱟᱱᱟ᱾ ᱫᱩᱠ ᱫᱚ ᱱᱚᱣᱟ ᱜᱮ, ᱤᱧ ᱠᱚ ᱢᱟᱜ ᱴᱟᱺᱰᱤᱧ ᱠᱟᱱᱟ ᱜᱚᱴᱟ ᱜᱮ᱾ ᱤᱧ ᱢᱟᱜ ᱞᱟᱦᱟᱨᱮ ᱢᱟᱱᱣᱟ ᱩᱭᱦᱟᱹᱨ ᱵᱟᱝ ᱦᱤᱡᱩᱜ ᱠᱟᱱ ᱛᱟᱠᱚᱣᱟ ᱢᱚᱱᱮ ᱨᱮ᱾ ᱫᱟᱨᱮ ᱢᱟᱜ ᱞᱟᱦᱟᱨᱮ ᱟᱨᱦᱚᱸ ᱢᱤᱫᱴᱟᱝ ᱫᱟᱨᱮ ᱨᱚᱦᱚᱭ ᱦᱩᱭᱩᱜᱼᱟ ᱢᱟᱲᱟᱝ ᱨᱮ᱾ ᱫᱤᱥᱟᱹ ᱫᱚᱦᱚᱭ ᱯᱮ ᱢᱟᱱᱣᱟ, ᱪᱮᱫ ᱠᱚᱧ ᱮᱢᱟ ᱯᱮ ᱠᱟᱱᱟ? ᱮᱢᱟ ᱯᱮ ᱠᱟᱹᱱᱟᱹᱧ ᱥᱟᱠᱟᱢ, ᱡᱚ, ᱵᱟᱦᱟ, ᱡᱟᱹᱞᱤ, ᱟᱨᱦᱚᱸᱧ ᱮᱢᱟ ᱯᱮ ᱠᱟᱱᱟ ᱯᱟᱞᱦᱟ, ᱠᱟᱴ, ᱡᱟᱞᱟᱱᱤ᱾ ᱫᱩᱥᱤᱛᱚ ᱠᱟᱨᱵᱚᱱ ᱰᱟᱭ ᱚᱠᱥᱟᱭᱤᱰ ᱜᱮᱥ ᱟᱯᱮᱭᱟᱜ ᱥᱟᱦᱮᱫ ᱠᱟᱛᱮ ᱯᱮ ᱩᱰᱩᱠ ᱜᱤᱰᱤ ᱠᱟᱜ ᱠᱟᱱ ᱛᱟᱯᱮᱭᱟ᱾ ᱚᱱᱟ ᱫᱩᱥᱤᱛᱚ ᱜᱮᱥ ᱤᱧ ᱦᱟᱛᱟᱣ ᱮᱫᱟ, ᱵᱚᱫᱚᱞ ᱛᱮ ᱚᱠᱥᱤᱡᱮᱱ ᱤᱧ ᱮᱢᱟ ᱯᱮ ᱠᱟᱱᱟ᱾ ᱩᱱᱟᱹᱜ ᱱᱟᱯᱟᱭ ᱠᱟᱹᱢᱤ ᱠᱟᱛᱮ ᱨᱮᱦᱚᱸ ᱤᱧ ᱨᱮ ᱫᱟᱭᱟ ᱢᱟᱭᱟ ᱩᱠᱩᱨ ᱮᱱᱦᱚᱸ? ᱤᱧ ᱢᱟᱜ ᱥᱟᱯᱷᱟ ᱠᱟᱛᱮ ᱚᱲᱟᱜ ᱫᱩᱣᱟᱹᱨ ᱵᱮᱱᱟᱣ ᱡᱚᱝ ᱠᱟᱱᱟ ᱯᱮ ᱟᱹᱰᱤ ᱡᱷᱟᱠᱟᱥ, ᱟᱹᱰᱤ ᱪᱚᱨᱚᱠ ᱪᱤᱠᱟᱹᱲ᱾ ᱛᱮᱭᱟᱨ ᱡᱚᱝ ᱠᱟᱱᱟ ᱯᱮ ᱱᱟᱯᱟᱭ ᱱᱟᱯᱟᱭ ᱵᱟᱡᱟᱨ ᱱᱟᱜᱟᱨ᱾ ᱦᱩᱥ ᱵᱟᱹᱱᱩᱜ ᱛᱟᱯᱮᱭᱟ, ᱟᱹᱜᱩ ᱡᱚᱝ ᱠᱟᱱᱟ ᱯᱮ ᱟᱡᱟᱨ᱾ ᱤᱧᱟᱹᱜ ᱞᱮᱠᱷᱟ ᱠᱚᱢᱚᱜ ᱠᱟᱱ ᱠᱷᱟᱹᱛᱤᱨ ᱫᱷᱟᱹᱨᱛᱤ ᱨᱮ ᱢᱩᱦᱤᱢ ᱫᱚᱥᱟ ᱦᱟᱹᱡᱤᱨ᱾ ᱫᱟᱜ ᱡᱟᱹᱲᱤ ᱵᱟᱹᱱᱩᱜᱼᱟ, ᱚᱱᱟᱛᱮ ᱪᱟᱹᱥᱤᱵᱟᱹᱥᱤ ᱦᱚᱲᱟᱜ ᱪᱟᱥ ᱵᱟᱝ ᱦᱩᱭᱩᱜ ᱠᱟᱱ᱾ ᱢᱟᱱᱣᱟ ᱨᱮᱸᱜᱮᱡᱚᱜ ᱠᱟᱱ ᱯᱮ, ᱫᱤᱥᱟᱹ ᱜᱮ ᱵᱟᱹᱱᱩᱜ ᱛᱟᱯᱮ᱾ ᱱᱚᱣᱟ ᱦᱟᱦᱟᱲᱟᱜ ᱫᱷᱟᱹᱨᱛᱤ, ᱫᱷᱩᱲᱤ ᱫᱷᱟᱹᱨᱛᱤ, ᱫᱟᱜ ᱫᱩᱥᱚᱱ, ᱦᱚᱭ ᱫᱩᱥᱚᱱ, ᱦᱟᱥᱟ ᱫᱩᱥᱚᱱ ᱛᱮ ᱫᱷᱟᱹᱨᱛᱤ, ᱫᱷᱟᱹᱨᱛᱤ ᱢᱟ ᱞᱚᱞᱚᱜ ᱠᱟᱱ, ᱮᱱᱦᱚᱸ ᱢᱟᱱᱣᱟ ᱪᱮᱫᱟᱜ ᱵᱟᱝ ᱯᱮ ᱪᱮᱸᱜᱷᱟᱜ ᱠᱟᱱ? ᱥᱟᱪᱟᱨᱦᱮᱫ ᱵᱟᱧᱪᱟᱣ ᱫᱚᱦᱚᱭ ᱞᱟᱹᱜᱤᱫ ᱫᱮᱞᱟ ᱦᱤᱡᱩᱜ ᱯᱮ ᱫᱟᱨᱮ ᱯᱚᱦᱟ ᱵᱚᱱ ᱵᱤᱫ᱾ ᱚᱱᱟᱛᱤᱧ ᱢᱮᱱᱟ, ᱡᱚᱛᱚ ᱠᱚᱛᱮ ᱟᱲᱟᱝ ᱯᱮ ᱢᱟ, ᱫᱟᱨᱮ ᱯᱚᱦᱟ ᱵᱚᱱ ᱨᱚᱦᱚᱭᱟ, ᱢᱚᱱᱮ ᱡᱤᱣᱤ ᱵᱚᱱ ᱛᱚᱯᱚᱞᱟ, ᱟᱲᱟᱜ ᱡᱟᱹᱲᱤ ᱱᱟᱹᱲᱤ ᱞᱮᱠᱟ ᱱᱟᱹᱲᱤ ᱵᱚᱱ ᱛᱚᱯᱚᱞᱟ᱾ ᱡᱚᱦᱟᱨ᱾ ᱥᱟᱨᱦᱟᱣ ᱜᱮ᱾ ᱱᱤᱭᱟᱹ ᱛᱟᱭᱚᱢ ᱫᱚ ᱚᱠᱚᱭ ᱢᱮᱱᱟᱭᱟ? ᱦᱚᱦᱚᱭ ᱛᱟᱞᱟᱝ ᱢᱮ᱾ ᱵᱟᱯᱟᱫᱤᱛᱚ ᱵᱮᱥᱨᱟ᱾ ᱫᱮᱞᱟ ᱜᱚᱢᱠᱮ, ᱟᱢ ᱦᱚᱸ ᱟᱢᱟᱜ ᱚᱱᱚᱬᱦᱮᱢ ᱞᱟᱹᱭ ᱛᱟᱵᱚᱱᱟ᱾ ᱡᱚᱦᱟᱨ᱾ ᱚᱱᱚᱬᱦᱮ ᱢᱚᱱᱮ ᱟᱞᱚᱢ ᱵᱟᱹᱲᱤᱡᱟ᱾ ᱡᱩᱫᱤᱢ ᱧᱮᱞᱟ ᱤᱧᱟᱹᱜ ᱡᱟᱱᱟᱢ ᱰᱤᱸᱰᱟᱹᱨᱮ ᱟᱹᱪᱤᱨ ᱯᱟᱹᱪᱤᱨ ᱵᱮᱲ ᱵᱟᱠᱷᱳᱞ, ᱠᱩᱥᱱᱤ ᱵᱟᱲᱮ ᱵᱟᱦᱟ ᱥᱚᱜᱚᱲ, ᱡᱚᱜ ᱥᱟᱯᱷᱟ ᱪᱷᱟᱴᱠᱟ ᱜᱩᱨᱤᱡ ᱯᱚᱛᱟᱣ ᱨᱟᱪᱟ, ᱵᱟᱫᱟᱞ ᱛᱮ ᱵᱩᱞᱰᱳᱡᱟᱨ ᱛᱤᱸᱜᱩ ᱟᱠᱟᱱᱟ, ᱩᱱᱫᱚ ᱢᱚᱱᱮ ᱟᱞᱚᱢ ᱵᱟᱹᱲᱤᱡᱟ᱾ ᱡᱩᱫᱤᱢ ᱧᱮᱞᱟ ᱟᱞᱮ ᱥᱩᱴᱤᱭᱟᱹ ᱨᱮ ᱞᱤᱸᱜᱤᱱ ᱫᱟᱜ ᱨᱤᱲᱤᱢ ᱡᱷᱟᱨᱱᱟ ᱵᱟᱫᱟᱞ ᱚᱸᱡᱽᱨᱟ ᱟᱹᱛᱩᱜ ᱠᱟᱱᱟ, ᱵᱩᱨᱩ ᱡᱟᱯᱟᱜ ᱵᱩᱨᱩ ᱞᱩᱠᱩᱭ ᱵᱟᱝ ᱫᱚᱞᱮᱜ ᱠᱟᱱᱟ, ᱠᱟᱹᱣᱦᱟᱹ ᱰᱟᱹᱨ ᱨᱮᱱ ᱪᱮᱬᱮ ᱮᱴᱟᱜ ᱫᱤᱥᱚᱢ ᱠᱚ ᱩᱰᱟᱹᱣ ᱟᱠᱟᱱᱟ, ᱩᱱᱫᱚ ᱢᱚᱱᱮ ᱟᱞᱚᱢ ᱵᱟᱹᱲᱤᱡᱟ᱾ ᱡᱩᱫᱤᱢ ᱧᱮᱞᱟ ᱡᱟᱦᱮᱨ ᱢᱟᱨᱮ ᱫᱟᱨᱮ ᱩᱫᱽᱜᱟᱹᱣ ᱯᱟᱴᱩᱠ, ᱠᱚᱭᱞᱟ ᱥᱟᱢᱟᱱᱚᱢ ᱯᱞᱟᱴᱤᱱᱟᱢ ᱞᱟᱹᱭᱛᱮ ᱚᱛ ᱵᱷᱚᱸᱜᱚᱨ ᱟᱠᱟᱱᱟ, ᱦᱟᱢᱟᱞ ᱰᱟᱢᱯᱟᱨ ᱦᱟᱲᱵᱟᱲᱟᱜ ᱠᱟᱱᱟ, ᱦᱚᱯᱚᱱ ᱮᱨᱟ ᱢᱤᱥᱨᱟ ᱟᱯᱟᱵᱟᱨᱮ ᱟᱛᱳ ᱦᱤᱡᱩᱜ ᱦᱚᱨ ᱠᱷᱟᱸᱡᱟᱝ ᱫᱟᱲᱟᱝ ᱵᱷᱟᱸᱜᱟᱴ ᱟᱠᱟᱱᱟ, ᱩᱱᱫᱚ ᱢᱚᱱᱮ ᱟᱞᱚᱢ ᱵᱟᱹᱲᱤᱡᱟ᱾ ᱡᱩᱫᱤᱢ ᱧᱮᱞᱟ ᱟᱞᱮ ᱟᱛᱳ ᱨᱮ ᱤᱧ ᱵᱟᱹᱱᱩᱧᱟ, ᱤᱧ ᱨᱮᱱ ᱜᱟᱛᱮ ᱟᱨ ᱟᱛᱳ ᱦᱚᱲ ᱦᱚᱸ ᱵᱟᱝᱟ, ᱥᱩᱨ ᱥᱩᱯᱩᱨ ᱟᱛᱳ ᱯᱮᱲᱟ ᱚᱲᱟᱜ ᱚᱠᱚᱭ ᱴᱷᱮᱱ ᱚᱠᱚᱭᱟᱜ ᱠᱷᱚᱵᱚᱨ ᱵᱟᱹᱱᱩᱜ ᱟᱱᱟ, ᱯᱟᱸᱡᱟᱛᱮ ᱡᱩᱫᱤᱢ ᱯᱟᱸᱡᱟ ᱧᱟᱢᱤᱧᱟ ᱵᱟᱡᱟᱨ ᱡᱟᱯᱟᱜ ᱛᱨᱤᱯᱚᱞ ᱯᱚᱴᱚᱢ ᱵᱚᱥᱛᱤ ᱨᱮ, ᱟᱫᱷᱟᱨ ᱵᱷᱳᱴᱟᱨ ᱩᱯᱨᱩᱢ ᱞᱟᱹᱭᱛᱮᱧ ᱦᱚᱨᱤ ᱵᱤᱠᱚᱞᱚᱜ ᱠᱟᱱᱟ, ᱩᱱᱫᱚ ᱢᱚᱱᱮ ᱟᱞᱚᱢ ᱵᱟᱹᱲᱤᱡᱟ᱾ ᱡᱚᱦᱟᱨ᱾ ᱟᱸᱡᱚᱢ ᱠᱮᱫᱟ ᱵᱚᱱ ᱚᱱᱚᱬᱦᱮ, ᱟᱸᱡᱚᱢᱟᱫ ᱵᱚᱱᱟᱭ ᱵᱟᱯᱟᱫᱤᱛᱛᱚ ᱵᱮᱥᱨᱟ ᱨᱟᱱᱤᱵᱟᱸᱫᱷ᱾ ᱟᱭᱢᱟ ᱥᱟᱨᱦᱟᱣ᱾ ᱱᱤᱛᱚᱜ ᱫᱚᱧ ᱫᱮᱞᱟᱣᱟᱭᱟ ᱟᱨ ᱢᱤᱫ ᱚᱱᱚᱬᱦᱤᱭᱟᱹ ᱢᱟᱱᱚᱛᱟᱱ ᱦᱚᱱᱚᱠ ᱛᱩᱞᱟᱹᱨᱟᱢ ᱥᱚᱨᱮᱱ, ᱵᱟᱸᱠᱩᱲᱟ᱾ ᱚᱱᱚᱬᱦᱮ ᱫᱤᱥᱟᱹ ᱦᱤᱡᱩᱜ᱾ ᱫᱤᱥᱟᱹᱭᱟᱹᱧ ᱱᱟᱜᱟᱢ, ᱫᱤᱥᱟᱹ ᱯᱮᱭᱟᱹᱧ ᱦᱩᱞᱜᱟᱹᱨᱤᱭᱟᱹ, ᱨᱮᱸᱜᱮᱡ ᱛᱮᱛᱟᱝ ᱡᱤᱭᱚᱱ ᱯᱮ ᱠᱷᱟᱸᱰᱟᱣ ᱞᱮᱫᱟ᱾ ᱵᱩᱥᱩᱵ ᱛᱮ ᱫᱟᱞᱚᱵ ᱠᱩᱢᱵᱟᱹ ᱚᱲᱟᱜ ᱨᱮ, ᱠᱮᱰᱮᱡ ᱫᱚᱲᱮᱡ ᱨᱚᱲ ᱞᱟᱸᱫᱟ, ᱥᱩᱞᱩᱠ ᱥᱟᱹᱜᱟᱹᱭ ᱚᱱᱛᱚᱨ ᱛᱟᱞᱟᱨᱮ ᱰᱟᱹᱰᱤ ᱫᱟᱜ ᱞᱮᱠᱟ ᱥᱟᱨᱥᱟᱜ ᱥᱟᱰᱮᱨᱚᱜ ᱢᱚᱱᱮ᱾ ᱢᱮᱱᱠᱷᱟᱱ ᱟᱯᱮᱭᱟᱜ ᱡᱤᱭᱚᱱ ᱠᱷᱟᱸᱰᱟᱣ ᱡᱩᱢᱤᱫ ᱫᱟᱲᱮ ᱧᱮᱞᱛᱮ ᱵᱟᱝᱢᱟ ᱵᱟᱹᱭᱨᱤ ᱠᱚᱣᱟᱜ ᱵᱟᱱᱟᱨ ᱢᱮᱫ ᱨᱮ ᱵᱚᱞᱚᱭᱮᱱᱟ ᱡᱚᱵᱽᱨᱟ᱾ ᱟᱹᱰᱤ ᱟᱡᱷᱟᱴ ᱠᱚ ᱟᱹᱭᱠᱟᱹᱣ ᱞᱮᱫᱟ᱾ ᱨᱮᱸᱜᱮᱡ ᱱᱟᱪᱟᱨ ᱦᱚᱲᱟᱜ ᱠᱩᱲᱟᱹᱭ ᱫᱚ ᱦᱟᱨᱠᱮᱛ ᱥᱟᱥᱮᱛ ᱨᱚᱰᱚᱡ ᱠᱚᱪᱞᱚᱱ᱾ ᱩᱱᱠᱩ ᱵᱟᱹᱭᱨᱤ ᱫᱚ ᱚᱠᱚᱭ? ᱥᱤᱠᱷᱱᱟᱹᱛ ᱢᱟᱹᱱᱢᱤ, ᱟᱯᱮ ᱠᱷᱚᱱᱟᱜ ᱥᱮᱪᱮᱫ ᱢᱟᱹᱱᱢᱤ᱾ ᱩᱱᱠᱩᱣᱟᱜ ᱥᱩᱜᱩᱲ ᱛᱟᱲᱟᱢ ᱰᱟᱦᱟᱨ ᱧᱮᱞᱛᱮ ᱟᱯᱮᱭᱟᱜ ᱦᱚᱲᱢᱚ ᱨᱮᱱᱟᱜ ᱛᱷᱤᱨᱱᱟᱹ ᱵᱮᱨᱮᱞ ᱢᱟᱭᱟᱢ ᱦᱮᱰᱮᱡ ᱦᱮᱰᱮᱡ ᱛᱮ ᱢᱚᱱᱮᱨᱮ ᱥᱟᱨᱥᱟᱣ ᱞᱮᱱᱟ ᱨᱟᱹᱜᱤ ᱮᱫᱨᱮ᱾ ᱟᱯᱮ ᱫᱚ ᱞᱤᱪᱟᱹᱲ ᱢᱟᱹᱱᱢᱤ, ᱵᱚᱛᱚᱨ ᱵᱟᱹᱱᱩᱜ᱾ ᱥᱟᱥᱮᱛᱤᱭᱟᱹ ᱠᱚᱣᱟᱜ ᱠᱟᱴᱟᱯ ᱠᱟᱴᱟᱯ ᱡᱟᱸᱜᱟ ᱥᱟᱰᱮ, ᱞᱟᱹᱲᱦᱟᱹᱭ ᱴᱟᱺᱰᱤ ᱨᱮ ᱡᱷᱤᱨᱚ ᱡᱷᱚᱨᱚ ᱢᱟᱭᱟᱢ, ᱦᱩᱞᱜᱟᱹᱨᱤᱭᱟᱹ ᱢᱟᱭᱟᱢ, ᱫᱷᱟᱹᱨᱛᱤ ᱨᱮ ᱴᱩᱱᱟᱹᱝ ᱴᱩᱱᱟᱹᱝ ᱛᱮ ᱱᱟᱹᱭ ᱜᱟᱰᱟ ᱨᱮ ᱵᱚᱦᱮᱞ ᱞᱮᱱᱟ᱾ ᱡᱤᱣᱤ ᱵᱟᱹᱛᱤ ᱤᱬᱤᱡ ᱠᱷᱟᱹᱛᱤᱨ ᱛᱤᱨᱞᱟᱹ ᱠᱚᱣᱟᱜ ᱥᱤᱸᱫᱩᱨ ᱴᱤᱠᱟᱹ ᱯᱷᱚᱨᱟᱥᱤ ᱠᱷᱚᱱᱟᱜ ᱦᱚᱥᱚᱨ ᱠᱟᱛᱮ ᱫᱟᱭᱟ ᱜᱮ ᱰᱮᱠᱮᱨ ᱵᱮᱠᱮᱨ ᱵᱟᱹᱞᱤ ᱜᱤᱫᱽᱨᱟᱹ ᱠᱚ ᱴᱩᱣᱟᱹᱨ ᱞᱮᱱᱟ᱾ ᱚᱱᱟ ᱠᱟᱛᱷᱟ ᱦᱩᱞᱜᱟᱹᱨᱤᱭᱟᱹ ᱡᱚᱛᱚᱧ ᱵᱟᱰᱟᱭᱟ᱾ ᱫᱤᱥᱟᱹᱭᱟᱹᱧ ᱯᱷᱩᱨᱜᱟᱹᱞ ᱫᱤᱱ, ᱟᱯᱮ ᱞᱮᱠᱟᱱ ᱟᱹᱫᱤᱢ ᱟᱹᱫᱤᱵᱟᱹᱥᱤ ᱠᱷᱟᱹᱛᱤᱨ ᱱᱚᱣᱟ ᱥᱳᱱᱟ ᱵᱟᱨᱟᱠ ᱵᱷᱟᱨᱚᱛ ᱯᱷᱩᱨᱜᱟᱹᱞ ᱞᱮᱱᱟ᱾ ᱚᱱᱟᱛᱮ ᱦᱩᱞᱜᱟᱹᱨᱤᱭᱟᱹ ᱟᱯᱮ ᱜᱮᱧ ᱫᱤᱥᱟᱹ ᱯᱮᱭᱟ᱾ ᱱᱚᱣᱟ ᱜᱮ ᱟᱨᱠᱤ ᱵᱟᱝᱞᱟ ᱛᱮᱧ ᱛᱚᱨᱡᱚᱢᱟ ᱠᱟᱫᱟ᱾ মনে পড়ে ইতিহাস, স্মরণ করি বিপ্লবীদের, অনাহারে অর্ধাহারে জীবন কেটেছিল খড়ের ছাওয়ায় ছোট্ট কুটিরে। তাদের ছিল সুমিষ্ট কথাবার্তা ও সুসম্পর্ক। হৃদয় যেন ঝর্ণার জলের মতো স্বচ্ছ। কিন্তু বিপ্লবীদের সুখের জীবন, একতার শক্তি দেখে মনে হয় বিদেশিদের দু চোখে নোংরা প্রবেশের ফলে খুবই কষ্ট পেয়েছিল। তার ফলস্বরূপ গরিব দুঃখী মানুষেরা পেয়েছিল লাঞ্ছনা, গঞ্জনা, অত্যাচার, বঞ্চনা। প্রশ্ন করেছিল বিদেশি কারা? উত্তরে শিক্ষিত ব্যক্তি, আপনাদের থেকেও সুচতুর ব্যক্তি বিদেশিদের সুগম পথ দেখে গরিব দুঃখীদের শরীরের জমাট বাঁধা কাঁচা রক্ত টগবগ টগবগ করে ফুটেছিল। তার ফলে মনে বিকশিত হয়েছিল রাগ। আদিবাসীরা নিকৃষ্ট হলেও ভয় নেই বিদেশিদের বুটের কটকট আওয়াজ। যুদ্ধক্ষেত্রে যোদ্ধাদের ফিনকি দিয়ে রক্ত, শহীদের রক্ত পৃথিবীতে গড়িয়ে গড়িয়ে নদীর জলে মিশে গিয়েছিল। বিপ্লবীরা শহীদ হওয়ায় বহু নারীর সিঁথির সিঁদুর মুছে গিয়ে অসহায় ফুটফুটে শিশুরা অনাথ হয়েছিল। সে কথা বিপ্লবী সবই আমার জানা। স্বাধীনতার দিনকে স্মরণ করি, আদিম আদিবাসীদের জন্য সোনার ভারতবর্ষ স্বাধীনতা লাভ করেছিল, সেই কারণেই বিপ্লবীদের মনে পড়ে। নমস্কার। Hello, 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 hello. ᱟᱹᱰᱤ ᱥᱟᱨᱦᱟᱣ ᱦᱚᱱᱚᱛ ᱫᱩᱞᱟᱹᱨᱟᱢ ᱥᱚᱨᱮᱱ᱾ ᱟᱫᱚ ᱢᱤᱫᱴᱟᱝ ᱯᱟᱹᱨᱥᱤ ᱛᱮᱜᱮ ᱵᱚᱱ ᱞᱟᱹᱭᱟ, ᱵᱟᱝᱞᱟ ᱛᱮ ᱛᱚᱨᱡᱚᱢᱟ ᱨᱮᱱᱟᱜ ᱫᱚᱨᱠᱟᱨ ᱵᱟᱹᱱᱩᱜᱼᱟ, ᱪᱮᱫᱟᱜ ᱵᱟᱝ ᱥᱮ 50 ᱡᱚᱱ ᱚᱱᱚᱬᱦᱤᱭᱟᱹ ᱦᱮᱱᱟᱜ ᱠᱚ ᱛᱟᱵᱚᱱᱟ᱾ ᱟᱫᱚ ᱱᱤᱭᱟᱹ ᱛᱟᱭᱚᱢ ᱫᱚ ᱡᱟᱦᱟᱸᱭ ᱵᱚᱱ ᱦᱚᱦᱚᱣᱟᱭᱟ, ᱩᱱᱤ ᱫᱚ ᱢᱤᱴᱷᱩᱱ ᱴᱩᱰᱩ, ᱨᱟᱭᱯᱩᱨ ᱠᱷᱚᱱᱮ ᱥᱚᱦᱚᱨ ᱥᱮᱴᱮᱨ ᱟᱠᱟᱱ ᱛᱟᱵᱚᱱᱟ᱾ ᱢᱤᱴᱷᱩᱱ ᱵᱟᱹᱵᱩ, ᱟᱢ ᱦᱚᱸ ᱫᱮᱞᱟ ᱦᱤᱡᱩᱜ ᱛᱟᱵᱚᱱ ᱢᱮ᱾ ᱫᱤᱠᱩ ᱠᱚᱠᱚ ᱦᱚᱲ ᱠᱟᱱᱟ, ᱥᱟᱦᱮᱵ ᱦᱚᱸᱠᱚ ᱦᱚᱲ ᱠᱟᱱᱟ, ᱩᱱᱠᱩ ᱦᱚᱸᱠᱚ ᱨᱚᱲ ᱠᱟᱱᱟ, ᱟᱵᱚ ᱦᱚᱸᱵᱚᱱ ᱨᱚᱲ ᱠᱟᱱᱟ᱾ ᱮᱱᱠᱷᱟᱱ ᱡᱟᱦᱟᱸᱭ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ᱾ ᱱᱚᱣᱟ ᱫᱚ ᱞᱟᱹᱭᱟᱭ ᱨᱟᱥᱴᱨᱚᱯᱚᱛᱤ ᱫᱨᱚᱯᱚᱫᱤ ᱢᱩᱨᱢᱩ᱾ ᱫᱤᱠᱩ ᱠᱚᱠᱚ ᱦᱚᱲ ᱠᱟᱱᱟ, ᱥᱟᱦᱮᱵ ᱦᱚᱸᱠᱚ ᱦᱚᱲ ᱠᱟᱱᱟ, ᱩᱱᱠᱩ ᱦᱚᱸᱠᱚ ᱨᱚᱲ ᱠᱟᱱᱟ, ᱟᱵᱚ ᱦᱚᱸᱵᱚᱱ ᱨᱚᱲ ᱠᱟᱱᱟ᱾ ᱮᱱᱠᱷᱟᱱ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ᱾ ᱟᱫᱚ ᱦᱳᱭ, ᱢᱤᱫᱴᱟᱝ ᱜᱮ ᱚᱱᱚᱬᱦᱮ ᱞᱟᱹᱭ ᱛᱟᱵᱚᱱ ᱯᱮ, ᱚᱱᱟ ᱨᱮᱱᱟᱜ ᱵᱟᱝᱞᱟ ᱛᱚᱨᱡᱚᱢᱟ ᱨᱮᱱᱟᱜ ᱞᱟᱹᱠᱛᱤ ᱵᱟᱹᱱᱩᱜᱼᱟ᱾ ᱟᱨ ᱡᱟᱦᱟᱸᱭ ᱯᱮ ᱞᱟᱹᱭ ᱛᱟᱵᱚᱱᱟ, ᱩᱱᱠᱩ ᱫᱚ ᱚᱱᱟ ᱟᱯᱮᱭᱟᱜ ᱠᱚᱯᱤ ᱫᱚ ᱚᱸᱰᱮ ᱫᱟᱭᱟ ᱠᱟᱛᱮ ᱡᱚᱢᱟᱭ ᱛᱟᱵᱚᱱ ᱯᱮ, ᱛᱟᱭᱚᱢ ᱫᱟᱨᱟᱢ ᱚᱱᱟ ᱠᱟᱹᱢᱤ ᱨᱮ ᱠᱟᱡᱽ ᱨᱮ ᱞᱟᱜᱟᱜᱼᱟ᱾ ᱢᱟ, ᱢᱤᱴᱷᱩᱱ ᱵᱟᱹᱵᱩ᱾ ᱯᱳᱭᱞᱳ ᱨᱮᱜᱮ ᱮᱛᱷᱮᱢ ᱩᱨᱟᱹᱞᱤᱭᱟᱹ ᱚᱱᱚᱨᱚᱢ ᱮᱢᱟᱱ ᱠᱟᱹᱦᱱᱤ ᱨᱮᱱ ᱠᱟᱹᱦᱱᱤᱠᱟᱨ, ᱟᱵᱚ ᱥᱟᱱᱛᱟᱲᱤ ᱥᱟᱶᱦᱮᱫ ᱨᱮᱱ ᱠᱟᱛᱷᱟ ᱵᱟᱰᱚᱦᱤ ᱢᱟᱱᱚᱛᱟᱱ ᱨᱩᱯᱪᱟᱸᱫᱽ ᱦᱮᱢᱵᱨᱚᱢᱟᱜ ᱯᱟᱸᱡᱟ ᱯᱚᱨᱟᱭᱱᱤ ᱨᱮ ᱢᱟᱱᱚᱛ ᱡᱚᱦᱟᱨ ᱟᱨ ᱢᱚᱧᱪᱚ ᱨᱮ ᱟᱨ ᱥᱟᱢᱟᱝ ᱨᱮ ᱫᱩᱲᱩᱵ ᱟᱠᱟᱱ ᱥᱟᱱᱛᱟᱲᱤ ᱥᱟᱶᱦᱮᱫ ᱫᱩᱞᱟᱹᱲᱤᱭᱟᱹ ᱥᱟᱱᱟᱢ ᱠᱚ ᱴᱷᱮᱱ ᱢᱟᱹᱱ ᱪᱟᱞ ᱠᱟᱛᱮ ᱢᱤᱫᱴᱟᱝ ᱚᱱᱚᱬᱦᱮᱧ ᱟᱬᱛᱤᱭᱮᱫᱼᱟ᱾ ᱚᱱᱚᱬᱦᱮ ᱨᱮᱱᱟᱜ ᱧᱩᱛᱩᱢ ᱫᱚ ᱡᱟᱱᱟᱢ ᱯᱟᱹᱨᱥᱤ᱾ ᱚᱠᱟ ᱦᱤᱞᱳᱜ ᱤᱧ ᱦᱚᱥᱚᱨ ᱮᱱᱟ ᱟᱭᱳ ᱠᱩᱠᱷᱤ ᱠᱷᱚᱱ, ᱟᱸᱡᱽᱞᱮ ᱯᱮᱨᱮᱡ ᱟᱨᱡᱟᱣᱟᱱᱟᱹᱧ ᱡᱮᱣᱮᱫ ᱡᱚᱱᱚᱢ ᱫᱷᱚᱱ᱾ ᱜᱷᱟᱨᱚᱸᱡᱽ ᱯᱮᱨᱮᱡ ᱢᱟᱹᱱᱢᱤ ᱢᱩᱴᱷᱟᱹᱱ ᱦᱮᱸᱪᱚᱭ ᱚᱠᱚᱭ ᱠᱟᱱ, ᱚᱠᱚᱭ ᱜᱮ ᱵᱟᱝ ᱟᱭᱳ ᱵᱟᱵᱟ ᱵᱟᱰᱟᱭ ᱵᱟᱹᱱᱩᱜ ᱟᱱ᱾ ᱢᱮᱫ ᱢᱟᱨᱥᱟᱞ ᱡᱟᱹᱯᱤᱫ ᱵᱮᱸᱜᱮᱫ ᱵᱚᱛᱚᱨ ᱠᱩᱠᱢᱩ ᱠᱚᱛᱮ, ᱦᱟᱹᱢᱵᱩᱫ ᱚᱠᱚ ᱵᱩᱞᱟᱹᱣ ᱨᱩᱣᱟᱹᱲ ᱦᱚᱭ ᱢᱟᱱᱛᱟᱨ ᱟᱛᱮ᱾ ᱵᱟᱹᱭ ᱵᱟᱹᱭ ᱛᱮ ᱩᱞᱴᱟᱹᱣ ᱮᱱᱟ ᱦᱚᱴᱚᱜ ᱨᱮᱱᱟᱜ ᱠᱟᱱᱴᱟ, ᱵᱩᱰᱩᱜ ᱠᱤᱫᱟᱹᱧ ᱟᱭᱳ ᱵᱟᱵᱟ ᱟᱨᱦᱚᱸ ᱵᱤᱨ ᱵᱟᱱᱴᱟ᱾ ᱥᱮᱬᱟ ᱠᱤᱫᱟᱹᱧ ᱡᱟᱱᱟᱢ ᱨᱚᱲ, ᱚᱠᱚᱭ ᱚᱠᱟ ᱦᱚᱲ, ᱥᱟᱶᱛᱟ ᱨᱮᱱ ᱢᱟᱹᱱᱢᱤ ᱥᱟᱞᱟᱜ ᱯᱟᱹᱣᱲᱤ ᱛᱤᱧᱤᱧ ᱡᱚᱲ᱾ ᱟᱭᱳ ᱦᱚᱦᱚ ᱥᱟᱶᱛᱮ ᱡᱟᱱᱟᱢ, ᱟᱭᱳ ᱛᱤᱧᱮ ᱜᱚᱝ, ᱟᱹᱱᱟᱹᱭᱠᱟᱹᱣ ᱫᱷᱟᱹᱨᱛᱤ ᱛᱟᱞᱟ ᱱᱟᱱᱟ ᱦᱩᱱᱟᱹᱨ ᱨᱚᱝ᱾ ᱵᱟᱵᱟ ᱦᱚᱦᱚ ᱥᱟᱶᱛᱮ ᱵᱟᱵᱟ ᱨᱩᱣᱟᱹᱲᱟᱹᱧᱟᱭ ᱛᱮᱞᱟ, ᱤᱧᱟᱹᱜ ᱫᱩᱞᱟᱹᱲ ᱨᱤᱢᱤᱞ ᱛᱟᱞᱟ ᱮᱭᱟᱭ ᱨᱚᱝᱤᱧ ᱧᱮᱞᱟ᱾ ᱤᱧᱟᱹᱜ ᱯᱟᱹᱨᱥᱤ ᱡᱟᱱᱟᱢ ᱯᱟᱹᱨᱥᱤ ᱪᱤᱱᱤ ᱠᱷᱚᱱ ᱦᱚᱸ ᱦᱮᱲᱮᱢ, ᱞᱟᱞᱮ ᱪᱟᱯᱮ ᱨᱚᱲ ᱞᱟᱸᱫᱟ ᱨᱟᱹᱥᱠᱟᱹ ᱪᱮᱲᱮᱢ ᱪᱮᱲᱮᱢ᱾ ᱫᱟᱬᱟ ᱠᱮᱜᱼᱟᱹᱧ ᱥᱟᱦᱟᱨ ᱱᱟᱜᱟᱨ, ᱜᱟᱵᱟᱱ ᱠᱮᱜᱼᱟᱹᱧ ᱨᱟᱦᱟ, ᱢᱚᱱ ᱚᱱᱛᱚᱨ ᱵᱟᱜᱟᱱ ᱨᱮᱢᱟ ᱫᱟᱞᱟᱭ ᱯᱟᱹᱨᱥᱤ ᱵᱟᱦᱟ᱾ ᱢᱚᱱᱮ ᱤᱧᱟᱹᱜ ᱵᱟᱹᱲᱤᱡᱚᱜ ᱨᱮ ᱢᱮᱫ ᱫᱟᱜ ᱡᱚᱨᱚᱜᱼᱟ, ᱵᱤᱪᱷᱚᱠ ᱢᱚᱱᱮ ᱵᱟᱪᱚᱠ ᱤᱧᱟᱹᱜ ᱯᱟᱹᱨᱥᱤ ᱡᱚᱲᱚᱜᱼᱟ᱾ ᱤᱧᱟᱹᱜ ᱯᱟᱹᱨᱥᱤ ᱤᱧᱟᱹᱜ ᱜᱚᱨᱚᱵᱽ, ᱚᱱᱟ ᱛᱮᱜᱤᱧ ᱞᱟᱹᱭ, ᱯᱟᱹᱨᱥᱤ ᱵᱮᱜᱚᱨ ᱦᱚᱲ ᱦᱚᱯᱚᱱ ᱫᱟᱜ ᱵᱮᱜᱚᱨ ᱱᱟᱹᱭ, ᱯᱟᱹᱨᱥᱤ ᱵᱮᱜᱚᱨ ᱦᱚᱲ ᱦᱚᱯᱚᱱ ᱫᱟᱜ ᱵᱮᱜᱚᱨ ᱱᱟᱹᱭ᱾ ᱡᱚᱦᱟᱨ᱾ ᱥᱟᱨᱦᱟᱣ ᱜᱮ ᱚᱱᱚᱬᱦᱤᱭᱟᱹ ᱢᱤᱴᱷᱩᱱ ᱴᱩᱰᱩ, ᱡᱚᱠᱚᱭ ᱫᱚ ᱨᱟᱭᱯᱩᱨ ᱠᱷᱚᱱᱮ ᱦᱮᱡ ᱟᱠᱟᱱ ᱛᱟᱵᱚᱱᱟ᱾ ᱱᱤᱭᱟᱹ ᱛᱟᱭᱚᱢ ᱫᱚ ᱦᱩᱭᱩᱜ ᱠᱟᱱᱟ ᱵᱟᱸᱠᱩᱲᱟ ᱤᱭᱩᱱᱤᱵᱷᱟᱨᱥᱤᱴᱤ ᱠᱷᱚᱱ ᱚᱠᱚᱭ ᱢᱟᱹᱭ ᱦᱮᱡ ᱟᱠᱟᱱ ᱫᱚ ᱵᱨᱤᱠᱷᱚᱞᱚᱛᱟ ᱠᱤᱥᱠᱩ᱾ ᱫᱮᱞᱟ, ᱟᱢ ᱦᱚᱸ ᱟᱢᱟᱜ ᱚᱱᱚᱬᱦᱮ ᱞᱟᱹᱭ ᱛᱟᱵᱚᱱ ᱢᱮ᱾ ᱟᱢᱟᱜ ᱨᱚᱲ ᱫᱩᱞᱟᱹᱲ, ᱟᱢᱟᱜ ᱨᱚᱲ ᱥᱤᱵᱤᱞ ᱢᱮᱱᱟᱜ, ᱫᱩᱞᱟᱹᱲ ᱦᱮᱲᱮᱢ ᱢᱮᱱᱟᱜ, ᱟᱢᱟᱜ ᱪᱮᱨᱮᱡ ᱫᱩᱞᱟᱹᱲ, ᱟᱢᱟᱜ ᱪᱮᱨᱮᱡ ᱨᱟᱹᱥᱠᱟᱹ ᱢᱮᱱᱟᱜ, ᱫᱩᱞᱟᱹᱲ ᱨᱚᱢᱚᱡᱽ ᱢᱮᱱᱟᱜ᱾ ᱱᱤᱛᱚᱝ ᱫᱚ ᱚᱱᱚᱬᱦᱮ ᱵᱟᱠᱷᱮᱬ ᱟᱵᱚᱱᱟ ᱵᱟᱸᱠᱩᱲᱟ ᱤᱭᱩᱱᱤᱵᱷᱟᱨᱥᱤᱴᱤ ᱨᱮ ᱥᱮᱴᱮᱨ ᱟᱠᱟᱱ ᱛᱟᱵᱚᱱ ᱵᱨᱤᱠᱷᱚᱞᱚᱛᱟ ᱠᱤᱥᱠᱩ᱾ ᱱᱚᱰᱮ ᱦᱮᱡ ᱥᱮᱴᱮᱨ ᱟᱠᱟᱱ ᱤᱧ ᱠᱷᱚᱱ ᱢᱟᱨᱟᱝ ᱠᱚᱫᱚ ᱚᱛ ᱡᱟᱯᱟᱜ ᱜᱚᱰ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱛᱮᱦᱮᱧ ᱤᱧ ᱢᱤᱫᱴᱟᱝ ᱚᱱᱚᱬᱦᱮᱧ ᱞᱟᱹᱭ ᱟᱸᱡᱚᱢ ᱟᱵᱚᱱ ᱠᱟᱱᱟ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱱᱟᱦᱟᱜ᱾ ᱟᱢᱟᱜ ᱜᱮᱠᱚ ᱪᱟᱯᱟᱫᱟᱜ ᱢᱮ ᱢᱤᱫ ᱵᱟᱨ ᱪᱩᱯᱩᱫ, ᱦᱟᱞᱟᱝ ᱞᱟᱹᱜᱤᱫ ᱠᱟᱹᱨᱟᱹᱣ ᱨᱟᱹᱣ ᱛᱮ ᱦᱚᱠ ᱟᱹᱭᱫᱟᱹᱨᱮᱢ ᱯᱩᱪᱩᱡ᱾ ᱥᱮᱫᱟᱭ ᱠᱚᱠᱚ ᱫᱟᱬᱟ ᱠᱮᱫᱟ ᱜᱚᱴᱟ ᱫᱷᱩᱲᱤ ᱫᱷᱟᱹᱨᱛᱤ, ᱡᱚᱢ ᱡᱚᱢ ᱛᱮ ᱞᱟᱡ ᱯᱟᱹᱴᱩᱵ ᱮᱱ, ᱮᱱᱦᱚᱸ ᱵᱟᱠᱚ ᱵᱷᱟᱹᱨᱛᱤ᱾ ᱡᱩᱣᱟᱹᱱ ᱠᱚᱠᱚ ᱵᱩᱞ ᱠᱮᱫ ᱠᱚ ᱢᱳᱵᱟᱭᱤᱞ ᱛᱟᱞᱟᱛᱮ, ᱦᱚᱲᱢᱚ ᱫᱟᱲᱮ ᱨᱟᱹᱯᱩᱫ ᱮᱱᱟ ᱡᱩᱣᱟᱹᱱ ᱞᱟᱦᱟᱨᱮ᱾ ᱢᱳᱵᱟᱭᱤᱞ ᱟᱛᱮ ᱠᱚ ᱛᱟᱦᱮᱸᱭᱮᱱᱟ ᱵᱚᱦᱚᱜ ᱛᱤᱨᱩᱵ ᱟᱛᱮ, ᱵᱳᱜᱮ ᱵᱟᱹᱲᱤᱡ ᱪᱤᱠᱟᱹᱛᱮ ᱨᱚᱲᱟᱭ ᱵᱚᱦᱚᱜ ᱛᱩᱞ ᱠᱟᱛᱮ᱾ ᱩᱫᱽᱢᱟᱹ ᱨᱮᱱᱟᱜ ᱠᱟᱹᱢᱤ ᱨᱮᱫᱚ ᱧᱤᱨ ᱟᱛᱮ ᱠᱚ ᱞᱟᱦᱟᱜ, ᱟᱹᱠᱷᱤᱨ ᱮᱸᱜᱮᱞ ᱠᱟᱹᱢᱤ ᱨᱮᱫᱚ ᱢᱚᱬᱮ ᱢᱚᱠᱟ ᱠᱚ ᱥᱟᱦᱟᱜ᱾ ᱟᱢᱟᱜ ᱟᱹᱠᱤᱞ, ᱟᱢᱟᱜ ᱦᱩᱫᱤᱥ ᱪᱮᱫ ᱢᱮᱥᱮ ᱚᱞᱚᱜ, ᱛᱚᱵᱮ ᱨᱮᱥᱮ ᱟᱢᱟᱜ ᱥᱟᱶᱛᱟ ᱰᱤᱜᱤ ᱢᱤᱜᱤ ᱟᱞᱚᱜ᱾ ᱦᱟᱴ ᱯᱟᱛᱟ ᱨᱮᱢ ᱫᱟᱬᱟ ᱵᱟᱲᱟᱭ, ᱞᱩᱴᱤ ᱜᱮᱪᱚᱢ ᱢᱮᱞᱚᱴ, ᱮᱱᱟᱱ ᱠᱟᱛᱷᱟ ᱩᱭᱦᱟᱹᱨ ᱠᱟᱛᱮ ᱢᱮᱫ ᱫᱟᱜ ᱛᱮ ᱠᱚᱲᱟᱢ ᱟᱞᱚᱢ ᱞᱚᱦᱚᱫ᱾ ᱚᱠᱛᱚ ᱨᱮᱜᱮ ᱠᱟᱹᱢᱤ ᱱᱟᱯᱟᱭ, ᱚᱠᱟ ᱡᱚᱠᱷᱮᱡ ᱚᱠᱟ, ᱵᱟᱝᱠᱷᱟᱱ ᱫᱚᱢ ᱛᱟᱦᱮᱸ ᱜᱚᱫᱚᱜ ᱥᱟᱨᱟ ᱡᱤᱵᱚᱱ ᱵᱚᱠᱟ᱾ ᱡᱚᱦᱟᱨ᱾ ᱥᱟᱨᱦᱟᱣ ᱜᱮ ᱢᱟᱹᱭ ᱵᱤᱠᱠᱷᱚᱞᱚᱛᱟ ᱠᱤᱥᱠᱩ᱾ ᱱᱤᱛᱟᱝ ᱫᱚ ᱵᱤᱯᱞᱚᱵ ᱥᱚᱨᱮᱱ ᱮᱢ ᱥᱚᱦᱚᱨ ᱥᱮᱴᱮᱨ ᱠᱟᱱ ᱛᱟᱵᱚᱱᱟ, ᱫᱮᱞᱟ᱾ ᱵᱟᱝᱠᱷᱟᱱ ᱫᱚ ᱪᱷᱟᱛᱱᱟ ᱠᱷᱚᱱ ᱮ ᱥᱚᱦᱚᱨ ᱥᱮᱴᱮᱨ ᱠᱟᱱ ᱛᱟᱵᱚᱱᱟ ᱯᱚᱨᱤᱢᱚᱞ ᱦᱟᱸᱥᱫᱟ᱾ ᱱᱩᱭ ᱯᱚᱨᱤᱢᱚᱞ ᱦᱟᱸᱥᱫᱟ ᱫᱚ ᱟᱵᱚ ᱢᱤᱫᱴᱟᱝ ᱡᱩᱣᱟᱹᱱ ᱚᱱᱚᱬᱦᱤᱭᱟᱹ ᱠᱟᱱᱟᱭ, ᱡᱟᱦᱟᱸᱭ ᱫᱚ ᱫᱤᱞᱞᱤ ᱥᱟᱦᱤᱛᱛᱚ ᱮᱠᱟᱰᱮᱢᱤ ᱠᱷᱚᱱ ᱡᱩᱵᱟ ᱯᱩᱨᱚᱥᱠᱟᱨ ᱮ ᱧᱟᱢ ᱟᱠᱟᱫ ᱛᱟᱵᱚᱱᱟ᱾ ᱩᱱᱤ ᱚᱱᱚᱬᱦᱤᱭᱟᱹ ᱛᱮᱦᱮᱧ ᱟᱵᱚ ᱥᱟᱢᱟᱝ ᱨᱮ ᱢᱤᱫᱴᱟᱝ ᱚᱱᱚᱬᱦᱮ ᱞᱟᱹᱭ ᱟᱸᱡᱚᱢ ᱟᱵᱚᱱᱟ᱾ ᱯᱚᱨᱤᱢᱚᱞ ᱦᱟᱸᱥᱫᱟ᱾ ᱥᱟᱹᱜᱩᱱ ᱚᱱᱚᱬᱦᱮ ᱛᱤᱠᱤᱱ ᱥᱟᱱᱟᱢ ᱠᱚᱜᱮ᱾ ᱚᱱᱚᱬᱦᱮ ᱨᱮᱱᱟᱜ ᱧᱩᱛᱩᱢ, ᱤᱧ ᱫᱚ ᱚᱠᱚᱭᱮ ᱛᱟᱺᱜᱤᱧᱟ? ᱱᱚᱣᱟ ᱞᱮ ᱞᱮᱸᱜᱮᱫ ᱫᱷᱟᱹᱨᱛᱤ ᱛᱟᱞᱟ, ᱱᱟᱞᱦᱟ ᱛᱩᱢᱟᱹᱞ ᱠᱟᱹᱢᱤ ᱡᱤᱨᱟᱹᱣ ᱤᱧ ᱮᱠᱞᱟ, ᱡᱤᱭᱚᱱ ᱜᱟᱱᱟᱰᱤ ᱨᱮᱭᱟᱜ ᱰᱷᱤᱯ ᱨᱮ ᱫᱩᱲᱩᱵ ᱠᱟᱛᱮ ᱫᱚᱧ ᱠᱚᱭᱚᱜ ᱟᱹᱪᱩᱨᱟ᱾ ᱪᱟᱹᱨᱤᱭᱟᱹ ᱠᱚᱬ ᱜᱮᱠᱚ ᱞᱟᱦᱟ ᱥᱮᱱ ᱟᱠᱟᱱᱟ, ᱤᱧ ᱜᱮ ᱢᱤᱱᱟᱹᱧ ᱠᱷᱟᱹᱞᱤ ᱟᱠᱟᱱ ᱛᱤᱨᱞᱟᱹ᱾ ᱟᱯᱟᱥᱩᱞᱚᱜ ᱞᱟᱹᱜᱤᱫ ᱛᱮ ᱦᱚᱨᱟᱧ ᱯᱟᱸᱡᱟᱭᱟ, ᱛᱟᱲᱟᱢ ᱦᱚᱨ ᱨᱮᱫᱚ ᱛᱚᱦᱚᱫ ᱟᱲᱟᱜ ᱛᱮᱧ ᱱᱟᱜᱟᱜᱼᱟ᱾ ᱚᱠᱚᱭ ᱫᱚᱧ ᱥᱚᱸᱜᱮ ᱠᱚᱣᱟ, ᱚᱠᱚᱭ ᱠᱚᱫᱚᱧ ᱥᱟᱦᱟ ᱠᱟᱠᱚᱣᱟ, ᱵᱩᱡᱽ ᱵᱟᱲᱟ ᱛᱮᱜᱮ ᱜᱷᱟᱱᱮ ᱫᱚᱧ ᱠᱟᱹᱨᱤᱜᱷᱟᱢ ᱩᱛᱟᱹᱨᱚᱜᱼᱟ᱾ ᱚᱠᱛᱚ ᱫᱚᱭ ᱫᱟᱹᱲᱮᱫ ᱛᱩᱞᱩᱡ ᱩᱢᱮᱨ ᱦᱚᱸ ᱧᱤᱨᱟᱹᱜ ᱠᱟᱱ ᱛᱤᱧᱟ᱾ ᱥᱟᱢᱟᱝ ᱛᱤᱧ ᱥᱮᱱᱚᱜ ᱠᱟᱱ ᱨᱮᱦᱚᱸ ᱥᱟᱱᱟ ᱫᱚ ᱥᱟᱺᱜᱤᱧ ᱤᱫᱤᱜ ᱠᱟᱱᱟ᱾ ᱵᱤᱨᱤᱫ ᱠᱷᱟᱹᱛᱤᱨ ᱛᱤᱧ ᱪᱷᱩᱰᱟᱹᱨᱚᱜ ᱠᱟᱱᱟ᱾ ᱤᱧ ᱨᱮᱱ ᱵᱚᱭᱦᱟ ᱵᱤᱨᱟᱹᱫᱟᱹᱞᱤ ᱴᱷᱮᱱ ᱠᱷᱚᱱ ᱢᱮᱱᱟᱜ ᱠᱚᱣᱟ ᱪᱮᱫ ᱛᱟᱺᱜᱤ ᱩᱱᱠᱩ ᱦᱚᱸ, ᱡᱟᱦᱟᱸᱭ ᱫᱚ ᱥᱮᱫᱟᱭ ᱨᱮᱜᱮ ᱠᱚ ᱪᱷᱩᱰᱟᱹᱨ ᱯᱟᱹᱦᱤᱞ ᱞᱮᱱ? ᱡᱚᱦᱟᱨ᱾ ᱥᱟᱸᱜᱮ ᱥᱟᱨᱦᱟᱣ᱾ ᱥᱟᱦᱤᱛᱭᱚ ᱮᱠᱟᱰᱮᱢᱤ ᱥᱤᱨᱯᱟᱹ ᱦᱟᱢᱮᱴᱤᱡ ᱚᱱᱚᱬᱦᱤᱭᱟᱹ ᱡᱩᱵᱚ ᱯᱩᱨᱚᱥᱠᱟᱨ ᱡᱟᱦᱟᱸᱭ ᱧᱟᱢ ᱟᱠᱟᱫ ᱛᱟᱵᱚᱱ ᱫᱤᱞᱞᱤ ᱥᱟᱦᱤᱛᱭᱚ ᱮᱠᱟᱰᱮᱢᱤ ᱠᱷᱚᱱ, ᱩᱱᱤ ᱚᱱᱚᱬᱦᱤᱭᱟᱹ ᱯᱚᱨᱤᱢᱚᱞ ᱦᱟᱸᱥᱫᱟ, ᱥᱟᱸᱜᱮ ᱥᱟᱨᱦᱟᱣ᱾ ᱱᱤᱭᱟᱹ ᱛᱟᱭᱚᱢ ᱫᱚ ᱯᱚᱨᱤᱢᱚᱞ ᱴᱩᱰᱩ ᱨᱟᱱᱤᱵᱟᱸᱫᱷ ᱠᱷᱚᱱ ᱦᱮᱡ ᱟᱠᱟᱱ ᱛᱟᱵᱚᱱᱟ᱾ ᱡᱚᱦᱟᱨ ᱜᱮ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱡᱤᱛᱠᱟᱹᱨᱚᱜ ᱜᱤᱭᱟᱹᱧ᱾ ᱵᱟᱹᱧ ᱜᱟᱱᱟ ᱵᱷᱟᱜᱮ ᱚᱱᱚᱬᱦᱮ ᱚᱞ ᱠᱟᱛᱮ ᱥᱴᱮᱡᱽ ᱥᱟᱢᱟᱝ ᱠᱷᱚᱱ ᱛᱤ ᱛᱷᱟᱭᱚ ᱦᱩᱭᱩᱜ᱾ ᱦᱳᱭᱛᱳ ᱟᱠᱷᱲᱟ ᱛᱟᱞᱟ ᱛᱩᱢᱫᱟᱜ ᱜᱚᱜ ᱠᱟᱛᱮ ᱟᱨ ᱢᱤᱫ ᱦᱚᱲᱟᱜ ᱢᱩᱞᱩᱡ ᱞᱟᱸᱫᱟᱧ ᱠᱩᱢᱵᱽᱲᱩᱭ᱾ ᱵᱟᱝᱠᱷᱟᱱ ᱡᱤᱭᱚᱱ ᱵᱤᱛᱟᱹ ᱦᱮᱯᱨᱟᱣ ᱨᱮ ᱤᱧ ᱠᱷᱟᱹᱛᱤᱨ ᱯᱮᱲᱟ ᱯᱟᱹᱲᱦᱟᱹ ᱜᱚᱨᱚᱵ ᱠᱚ ᱟᱹᱭᱠᱟᱹᱣᱟ᱾ ᱟᱨ ᱵᱟᱝᱠᱷᱟᱱ ᱯᱚᱯᱚᱝᱲᱟ ᱴᱷᱮᱱ ᱵᱮᱠᱰᱮᱴᱮᱰ ᱤᱧ ᱵᱟᱝ ᱯᱟᱱᱛᱮ ᱥᱤᱨ ᱠᱷᱚᱱᱤᱧ ᱢᱤᱞᱣᱟᱹ᱾ ᱮᱱᱛᱮ ᱨᱮᱦᱚᱸ ᱟᱢᱟᱜ ᱨᱩᱯ, ᱜᱩᱱ, ᱥᱟᱦᱮᱫ, ᱫᱩᱞᱟᱹᱲ ᱥᱮᱸᱫᱽᱨᱟ ᱨᱮ ᱤᱧ ᱫᱩᱧ ᱡᱤᱛᱠᱟᱹᱨᱚᱜ ᱜᱮᱭᱟ᱾ ᱪᱮᱫᱟᱜ ᱥᱮ ᱤᱧᱟᱹᱜ ᱨᱚᱲ ᱨᱮ, ᱠᱟᱹᱢᱤ ᱨᱮ, ᱩᱭᱦᱟᱹᱨ ᱨᱮ, ᱢᱟᱭᱟᱢ ᱨᱮ ᱢᱮᱥᱟ ᱟᱠᱟᱱᱟ ᱵᱩᱨᱩ ᱱᱟᱞᱟ ᱥᱟᱹᱜᱟᱹᱭ ᱟᱢᱟᱜ ᱥᱚᱦᱟᱜ᱾ ᱡᱚᱦᱟᱨ᱾ ᱥᱟᱨᱦᱟᱣ ᱜᱮ ᱯᱚᱨᱤᱢᱚᱞ ᱴᱩᱰᱩ ᱜᱚᱢᱠᱮ, ᱡᱟᱦᱟᱸᱭ ᱫᱚ ᱨᱟᱱᱤᱵᱟᱸᱫᱷ ᱠᱷᱚᱱ ᱦᱮᱡ ᱠᱟᱱ ᱛᱟᱵᱚᱱᱟ᱾ ᱚᱱᱟ ᱱᱤᱭᱟᱹ ᱛᱟᱭᱚᱢ ᱫᱚ ᱚᱱᱚᱬᱦᱮ ᱯᱟᱲᱦᱟᱣ ᱟᱸᱡᱚᱢᱚᱱᱟ, ᱩᱱᱤ ᱦᱚᱸ ᱨᱟᱱᱤᱵᱟᱸᱫᱷ ᱠᱷᱚᱱ ᱦᱮᱡ ᱠᱟᱱᱟ, ᱚᱥᱤᱛ ᱥᱚᱨᱮᱱ᱾ ᱱᱩᱭ ᱜᱮ ᱦᱟᱸᱜ ᱱᱤᱭᱟᱹ ᱟᱠᱷᱲᱟ ᱨᱮᱱ ᱫᱚ ᱯᱩᱭᱞᱟᱹ ᱯᱚᱨᱵᱚ ᱨᱮᱱ ᱫᱚ ᱟᱵᱚᱨᱮᱱ ᱚᱱᱚᱬᱦᱤᱭᱟᱹ ᱛᱟᱵᱚᱱ᱾ ᱚᱱᱟ ᱠᱷᱟᱱ ᱜᱮ ᱫᱚᱥᱟᱨ ᱛᱷᱚᱠ ᱨᱮ ᱡᱟᱦᱟᱸᱭ ᱦᱮᱱᱟᱜ ᱠᱚᱣᱟ, ᱚᱢᱤᱞᱚᱛᱟ ᱢᱟᱱᱰᱤ ᱨᱟᱭᱯᱩᱨ, ᱱᱤᱨᱢᱚᱞ ᱴᱩᱰᱩ ᱦᱤᱲᱵᱟᱝ, ᱞᱚᱠᱠᱷᱤᱱᱟᱨᱟᱭᱚᱱ ᱢᱩᱨᱢᱩ ᱵᱟᱸᱠᱩᱲᱟ, ᱠᱟᱞᱤᱢᱚᱱᱤ ᱵᱟᱥᱠᱮ ᱵᱟᱸᱠᱩᱲᱟ, ᱨᱚᱧᱡᱚᱱ ᱵᱟᱥᱠᱮ ᱵᱟᱸᱠᱩᱲᱟ ᱤᱭᱩᱱᱤᱵᱷᱟᱨᱥᱤᱴᱤ, ᱦᱮᱢᱟᱞᱤᱥᱤ ᱦᱟᱸᱥᱫᱟ ᱨᱟᱭᱯᱩᱨ, ᱫᱩᱨᱜᱟᱪᱚᱨᱚᱱ ᱢᱩᱨᱢᱩ ᱥᱟᱨᱮᱝᱜᱟ, ᱢᱟᱨᱥᱟᱞ ᱢᱩᱨᱢᱩ ᱥᱟᱨᱮᱝᱜᱟ, ᱯᱚᱨᱚᱢᱮᱥᱣᱚᱨ ᱢᱩᱨᱢᱩ ᱵᱟᱸᱠᱩᱲᱟ, ᱥᱩᱵᱷᱟᱥ ᱦᱟᱸᱥᱫᱟ ᱵᱟᱸᱠᱩᱲᱟ ᱤᱭᱩᱱᱤᱵᱷᱟᱨᱥᱤᱴᱤ᱾ ᱟᱯᱮ ᱦᱚᱸ ᱱᱚᱛᱮ ᱥᱩᱨ ᱥᱮᱴᱮᱨᱚᱜ ᱛᱟᱵᱚᱱ ᱯᱮ᱾ ᱱᱚᱣᱟ ᱟᱠᱷᱲᱟ ᱨᱮᱱ ᱱᱤᱛᱚᱜ ᱤᱡ ᱡᱟᱦᱟᱸᱭ ᱚᱱᱚᱬᱦᱮ ᱟᱸᱡᱚᱢ ᱵᱚᱱᱟ, ᱚᱥᱤᱛ ᱥᱚᱨᱮᱱ, ᱨᱟᱱᱤᱵᱟᱸᱫᱷ ᱠᱷᱚᱱ ᱥᱚᱦᱚᱨ ᱥᱮᱴᱮᱨ ᱟᱠᱟᱱᱟᱭ᱾ আর আমাদের যে বাঁকুড়া বইমেলার 41তম বইমেলার যে এই অনুষ্ঠান, সেটা হচ্ছে কবি সম্মেলন এবং আলোচনা সভার। আমাদের উপসমিতির যারা সদস্য সদস্যা এসে উপস্থিত থাকলে আমাদের এখানে হাজির হন, আমাদের অনেক কাজ আছে, আপনারা ওইখানে সামিল হবেন। ᱱᱤᱛ ᱫᱚᱭ ᱞᱟᱹᱭ ᱟᱵᱚᱱᱟ ᱚᱥᱤᱛ ᱥᱚᱨᱮᱱ, ᱨᱟᱱᱤᱵᱟᱸᱫᱷ ᱠᱷᱚᱱᱮ ᱥᱚᱦᱚᱨ ᱥᱮᱴᱮᱨ ᱟᱠᱟᱱᱟ᱾ ᱡᱚᱦᱟᱨ ᱜᱮ᱾ ᱤᱧᱟᱹᱜ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱢᱟᱥᱮ ᱞᱟᱹᱭ ᱛᱟᱢ᱾ ᱟᱢ ᱫᱚ ᱥᱟᱱᱛᱟᱲ ᱦᱚᱯᱚᱱ ᱪᱮᱫ ᱪᱤᱱᱦᱟᱹᱯ ᱛᱟᱢ? ᱚᱠᱟ ᱫᱷᱚᱨᱚᱢ ᱚᱠᱟ ᱯᱟᱹᱨᱤᱥ ᱟᱢ ᱫᱚ ᱪᱷᱟᱹᱴᱭᱟᱹᱨ ᱛᱟᱢ? ᱟᱢ ᱫᱚ ᱠᱷᱮᱨᱣᱟᱞ ᱦᱚᱯᱚᱱ ᱪᱮᱫ ᱪᱤᱛᱟᱹᱨ ᱛᱟᱢ? ᱚᱠᱟ ᱟᱪᱟᱨ ᱚᱠᱟ ᱞᱟᱠᱪᱟᱨ ᱟᱢ ᱫᱚ ᱵᱮᱦᱟᱨ ᱛᱟᱢ? ᱟᱢ ᱫᱚ ᱦᱚᱲ ᱦᱚᱯᱚᱱ ᱪᱮᱫ ᱢᱩᱴᱷᱟᱹᱱ ᱛᱟᱢ? ᱚᱠᱟ ᱯᱟᱹᱨᱥᱤ ᱚᱠᱟ ᱪᱤᱠᱤ ᱟᱢ ᱫᱚ ᱨᱩᱯ ᱛᱟᱢ? ᱟᱢ ᱫᱚ ᱟᱹᱫᱤᱢ ᱦᱚᱯᱚᱱ ᱪᱮᱫ ᱩᱯᱨᱩᱢ ᱛᱟᱢ? ᱚᱠᱟ ᱵᱚᱝᱥᱚ ᱚᱠᱟ ᱱᱟᱜᱟᱢ ᱟᱢ ᱫᱚ ᱡᱟᱱᱟᱢ ᱛᱟᱢ? ᱟᱢ ᱫᱚ ᱯᱤᱞᱪᱩ ᱦᱚᱯᱚᱱ ᱪᱮᱫ ᱡᱟᱹᱛᱤᱭᱟᱹᱨᱤ ᱛᱟᱢ? ᱚᱠᱟ ᱡᱟᱹᱛ ᱚᱠᱟ ᱟᱲᱟᱝ ᱟᱢ ᱫᱚ ᱥᱤᱨᱡᱚᱱ ᱛᱟᱢ? ᱟᱢ ᱫᱚ ᱥᱟᱱᱛᱟᱲ ᱦᱚᱯᱚᱱ ᱪᱮᱫ ᱩᱢᱩᱞ ᱛᱟᱢ? ᱚᱠᱟ ᱥᱟᱹᱲᱤᱢ ᱚᱠᱟ ᱵᱩᱴᱟᱹ ᱟᱢ ᱫᱚ ᱢᱩᱰᱚᱞᱤ ᱛᱟᱢ? ᱟᱢ ᱫᱚ ᱠᱷᱮᱨᱣᱟᱞ ᱦᱚᱯᱚᱱ ᱪᱮᱫ ᱴᱷᱤᱞᱟᱹᱜ ᱟᱢ? ᱚᱠᱟ ᱥᱟᱯᱟᱵ ᱚᱠᱟ ᱫᱟᱲᱮ ᱟᱢ ᱫᱚ ᱥᱟᱶᱛᱟ ᱛᱟᱢ? ᱟᱢ ᱫᱚ ᱦᱚᱲ ᱦᱚᱯᱚᱱ ᱪᱮᱫ ᱫᱤᱥᱚᱢ ᱛᱟᱢ? ᱚᱠᱟ ᱰᱤᱸᱰᱟᱹ ᱚᱠᱟ ᱢᱩᱞᱩᱠ ᱟᱢ ᱫᱚ ᱚᱲᱟᱜ ᱛᱟᱢ? ᱟᱢ ᱫᱚ ᱟᱹᱫᱤᱢ ᱦᱚᱯᱚᱱ ᱟᱹᱠᱷᱤᱨ ᱩᱭᱦᱟᱹᱨ ᱛᱟᱢ? ᱚᱠᱟ ᱱᱟᱹᱭ ᱚᱠᱟ ᱱᱟᱠᱷᱟ ᱟᱢ ᱫᱚ ᱯᱷᱚᱸᱜᱟ ᱛᱟᱢ? ᱡᱚᱦᱟᱨ ᱜᱮ᱾ ᱟᱹᱰᱤ ᱥᱟᱨᱦᱟᱣ᱾ ᱵᱟᱹᱵᱩ ᱚᱥᱤᱛ ᱥᱚᱨᱮᱱ ᱨᱟᱱᱤᱵᱟᱸᱫᱷ ᱠᱷᱚᱱ ᱦᱮᱡ ᱟᱠᱟᱱ ᱛᱟᱵᱚᱱᱟ᱾ ᱟᱫᱚ ᱯᱳᱭᱞᱳ ᱯᱚᱨᱵᱚ ᱨᱮᱱ ᱡᱟᱦᱟᱸᱭ ᱠᱚ ᱚᱱᱚᱬᱦᱤᱭᱟᱹ ᱠᱚ, ᱟᱯᱮ ᱫᱚ ᱞᱟᱛᱟᱨ ᱨᱮᱱᱟᱜ ᱚᱱᱟ ᱯᱮᱱᱰᱮᱞ ᱨᱮ ᱫᱩᱲᱩᱵ ᱛᱟᱵᱚᱱ ᱯᱮ, ᱪᱮᱭᱟᱨ ᱨᱮ ᱫᱩᱲᱩᱵ ᱛᱟᱵᱚᱱ ᱯᱮ᱾ ᱟᱨᱦᱚᱸ ᱛᱟᱭᱚᱢ ᱫᱟᱨᱟᱢ ᱡᱟᱦᱟᱸᱭ ᱠᱚ ᱦᱚᱦᱚᱭᱮᱱᱟ ᱩᱱᱠᱩ᱾ ᱟᱨ ᱡᱟᱦᱟᱸ ᱵᱳᱭ ᱢᱮᱞᱟ ᱛᱚᱨᱚᱯ ᱥᱮ ᱠᱚᱵᱤ ᱥᱚᱢᱢᱮᱞᱚᱱ ᱟᱞᱳᱪᱚᱱᱟ ᱥᱚᱵᱷᱟ ᱠᱷᱚᱱ ᱡᱟᱦᱟᱸ ᱠᱚ ᱟᱵᱚᱣᱟᱜ ᱞᱟᱹᱜᱤᱫ ᱡᱟᱦᱟᱸ ᱠᱚ ᱫᱟᱜ ᱧᱩ ᱞᱟᱹᱜᱤᱫ ᱡᱟᱦᱟᱸ ᱵᱮᱵᱚᱥᱛᱷᱟ ᱠᱟᱱᱟ, ᱚᱱᱟ ᱠᱚ ᱥᱟᱵ ᱛᱟᱵᱚᱱ ᱯᱮ ᱟᱨ ᱥᱟᱢᱟᱝ ᱨᱮ ᱫᱩᱲᱩᱵ ᱠᱟᱛᱮ ᱟᱸᱡᱚᱢ ᱛᱟᱵᱚᱱ ᱯᱮ᱾ ᱟᱹᱰᱤ ᱡᱟᱹᱥᱛᱤ ᱯᱨᱳᱜᱨᱟᱢ ᱢᱮᱱᱟᱜ ᱛᱚ, ᱚᱱᱟ ᱠᱚᱦᱚᱸ ᱧᱮᱞ ᱛᱟᱵᱚᱱ ᱯᱮ᱾ ᱱᱤᱭᱟᱹ ᱛᱟᱞᱟᱢᱟᱞᱟ ᱟᱨ ᱢᱤᱫᱴᱟᱝ ᱯᱩᱛᱷᱤ ᱵᱚᱱ ᱩᱰᱷᱟᱹᱣ ᱜᱚᱫ ᱠᱟᱜᱼᱟ᱾ ᱵᱟᱵᱩᱱᱟᱛᱷ ᱵᱟᱹᱵᱩ, ᱟᱢ ᱫᱮᱞᱟ ᱱᱚᱰᱮ ᱚᱱᱟ ᱥᱟᱹᱛ ᱥᱟᱯᱲᱟᱣ ᱟᱹᱜᱩ ᱟᱠᱟᱫ ᱯᱩᱛᱷᱤ ᱟᱹᱜᱩᱭ ᱛᱟᱵᱚᱱ ᱢᱮ ᱱᱚᱰᱮ᱾ ᱟᱨ ᱡᱟᱦᱟᱸᱭ ᱠᱚ ᱦᱚᱦᱚ ᱦᱩᱭᱱᱟ᱾ ᱛᱟᱭᱚᱢ ᱫᱟᱨᱟᱢ ᱨᱮᱱ ᱟᱵᱚᱨᱮᱱ ᱡᱟᱦᱟᱸᱭ ᱚᱱᱚᱬᱦᱤᱭᱟᱹ ᱠᱚ, ᱩᱱᱠᱩ ᱦᱚᱸ ᱱᱚᱰᱮ ᱨᱟᱠᱟᱵ ᱦᱤᱡᱩᱜ ᱛᱟᱵᱚᱱ ᱯᱮ᱾ ᱱᱤᱭᱟᱹ ᱛᱟᱭᱚᱢ ᱨᱮ ᱱᱤᱛᱚᱜ ᱫᱚ ᱢᱤᱫᱴᱟᱝ ᱯᱩᱛᱷᱤ ᱵᱚᱱ ᱩᱰᱷᱟᱹᱣ ᱟᱵᱚᱱ᱾ ᱚᱱᱟ ᱯᱩᱛᱷᱤ ᱩᱰᱷᱟᱹᱣ ᱞᱟᱹᱜᱤᱫ ᱫᱚ ᱟᱨᱫᱟᱥ ᱦᱩᱭᱩᱜ ᱠᱟᱱᱟ, ᱱᱮᱦᱚᱨ ᱦᱩᱭᱩᱜ ᱠᱟᱱᱟ ᱱᱚᱣᱟ ᱟᱠᱷᱲᱟ ᱨᱮᱱ ᱡᱟᱦᱟᱸᱭ ᱢᱟᱨᱟᱝ ᱯᱮᱲᱟ ᱟᱹᱰᱤ ᱢᱟᱱᱚᱛᱟᱱ ᱜᱳᱨᱟᱪᱟᱸᱫᱽ ᱢᱩᱨᱢᱩ ᱜᱚᱢᱠᱮ, ᱢᱟ ᱮᱱᱠᱷᱟᱱ ᱱᱚᱣᱟ ᱯᱩᱛᱷᱤ ᱫᱚ ᱩᱰᱷᱟᱹᱣ ᱛᱟᱵᱚᱱ ᱢᱮ᱾ ᱱᱚᱣᱟ ᱯᱩᱛᱷᱤ ᱫᱚ ᱢᱟᱫᱽᱫᱷᱚᱢᱤᱠ ᱨᱮᱱ ᱡᱟᱦᱟᱸᱭ ᱵᱤᱱᱤᱰ ᱠᱚ ᱮᱢᱮᱫ ᱛᱟᱵᱚᱱᱟ, ᱩᱱᱠᱩ ᱧᱩᱛᱩᱢ ᱛᱮ ᱢᱤᱫᱴᱟᱝ ᱴᱮᱥᱴ ᱯᱮᱯᱟᱨ ᱥᱟᱹᱛ ᱦᱩᱭ ᱠᱟᱱᱟ ᱥᱟᱱᱛᱟᱲᱤ ᱢᱤᱰᱤᱭᱟᱢ ᱠᱚ ᱞᱟᱹᱜᱤᱫ᱾ ᱩᱱᱠᱩ ᱠᱚᱣᱟᱜ ᱚᱱᱟ ᱴᱮᱥᱴ ᱯᱮᱯᱟᱨ ᱜᱮ ᱛᱮᱦᱮᱧ ᱱᱚᱣᱟ ᱟᱠᱷᱲᱟ ᱠᱷᱚᱱ ᱩᱰᱷᱟᱹᱣ ᱦᱩᱭᱩᱜ ᱠᱟᱱᱟ᱾ ᱦᱮᱸ, ᱚᱱᱟᱜᱮ ᱱᱤᱛᱚᱜ ᱛᱮᱦᱮᱧ ᱨᱮᱱ ᱱᱚᱣᱟ ᱟᱠᱷᱲᱟ ᱨᱮᱱ ᱡᱟᱦᱟᱸᱭ ᱛᱟᱵᱚᱱ ᱢᱟᱨᱟᱝ ᱯᱮᱲᱟ, ᱩᱱᱤᱭᱟᱜ ᱛᱤ ᱛᱮ ᱴᱮᱥᱴ ᱯᱮᱯᱟᱨ, ᱱᱚᱣᱟ ᱦᱚᱸ ᱢᱤᱫᱴᱟᱝ ᱱᱟᱜᱟᱢᱮ ᱛᱮᱭᱟᱨᱮᱫ ᱛᱟᱵᱚᱱᱟ᱾ ᱯᱚᱥᱪᱤᱢ ᱵᱟᱝᱞᱟ ᱨᱮ ᱡᱟᱦᱟᱸᱭ ᱢᱟᱫᱽᱫᱷᱚᱢᱤᱠ ᱠᱚ ᱮᱢᱮᱫ ᱛᱟᱵᱚᱱ, ᱩᱱᱠᱩ ᱧᱩᱛᱩᱢ ᱡᱟᱦᱟᱸ ᱴᱮᱥᱴ ᱯᱮᱯᱟᱨ, ᱚᱱᱟ ᱴᱮᱥᱴ ᱯᱮᱯᱟᱨ ᱛᱮᱦᱮᱧ ᱱᱚᱣᱟ ᱟᱠᱷᱲᱟ ᱠᱷᱚᱱ ᱩᱰᱷᱟᱹᱜ ᱠᱟᱱᱟ, ᱩᱰᱷᱟᱹᱣᱮᱫ ᱛᱟᱵᱚᱱᱟᱭ ᱟᱹᱰᱤ ᱢᱟᱱᱚᱛᱟᱱ ᱛᱮᱦᱮᱧ ᱨᱮᱱ ᱱᱚᱣᱟ ᱨᱮᱱ ᱢᱟᱨᱟᱝ ᱯᱮᱲᱟ ᱢᱟᱱᱚᱛᱟᱱ ᱜᱳᱨᱟᱪᱟᱸᱫᱽ ᱢᱩᱨᱢᱩ ᱜᱚᱢᱠᱮ᱾ ᱢᱟ ᱜᱚᱢᱠᱮ, ᱩᱰᱷᱟᱹᱣ ᱛᱟᱵᱚᱱ ᱢᱮ᱾ ᱴᱷᱤᱠ ᱜᱮᱭᱟ, ᱥᱟᱨᱦᱟᱣ ᱜᱮ᱾ ᱢᱟ ᱯᱮᱲᱟ ᱠᱚᱫᱚ ᱫᱩᱲᱩᱵ ᱛᱟᱵᱚᱱ ᱯᱮ᱾ ᱱᱚᱣᱟ ᱦᱚᱸ ᱢᱤᱫᱴᱟᱝ ᱱᱟᱜᱟᱢ ᱮ ᱛᱮᱭᱟᱨ ᱠᱮᱫ ᱛᱟᱵᱚᱱᱟ᱾ ᱵᱟᱸᱠᱩᱲᱟ ᱵᱳᱭᱢᱮᱞᱟ ᱨᱮᱱᱟᱜ ᱱᱚᱣᱟ ᱢᱚᱧᱪᱚ ᱠᱷᱚᱱ ᱯᱩᱛᱷᱤ ᱩᱰᱷᱟᱹᱜ ᱠᱟᱱᱟ, ᱡᱟᱦᱟᱸ ᱫᱚ ᱢᱤᱫᱴᱟᱝ ᱵᱮᱛᱤᱠᱨᱚᱢ ᱢᱤᱫᱴᱟᱝ ᱯᱩᱛᱷᱤ, ᱡᱟᱦᱟᱸ ᱫᱚ ᱵᱟᱵᱚᱱ ᱩᱭᱦᱟᱹᱨ ᱫᱟᱲᱮ ᱠᱟᱫᱟ ᱥᱟᱱᱛᱟᱲᱤ ᱛᱮᱦᱚᱸ ᱡᱟᱦᱟᱸ ᱛᱤᱥ ᱴᱮᱥᱴ ᱯᱮᱯᱟᱨ ᱦᱩᱭᱩᱜᱼᱟ, ᱚᱱᱟ ᱴᱮᱥᱴ ᱯᱮᱯᱟᱨ ᱵᱚᱱ ᱥᱟᱹᱦᱤ ᱠᱮᱫᱟ ᱵᱚᱱ, ᱥᱟᱹᱦᱤ ᱠᱮᱫᱟ ᱵᱚᱱ, ᱡᱩᱦᱤ ᱠᱮᱫᱟ ᱵᱚᱱ, ᱥᱟᱹᱛ ᱠᱮᱫᱟ ᱵᱚᱱ, ᱥᱟᱯᱲᱟᱣ ᱠᱮᱫᱟ ᱵᱚᱱ, ᱱᱚᱣᱟ ᱟᱠᱷᱲᱟ ᱠᱷᱚᱱ ᱩᱰᱷᱟᱹᱣ ᱠᱮᱜᱼᱟ᱾ ᱥᱟᱱᱛᱟᱲᱤ ᱢᱤᱰᱤᱭᱟᱢ ᱨᱮᱱᱟᱜ ᱩᱭᱦᱟᱹᱨ ᱵᱷᱟᱵᱽᱱᱟ ᱥᱟᱨ ᱠᱚᱜ ᱢᱟ, ᱥᱟᱹᱜᱩᱱ ᱠᱚᱜ ᱢᱟ᱾ ᱟᱫᱚ ᱛᱟᱭᱚᱢ ᱫᱚᱥᱟᱨ ᱛᱷᱚᱠ ᱨᱮᱱ ᱡᱟᱦᱟᱸᱭ ᱠᱚ ᱚᱱᱚᱬᱦᱤᱭᱟᱹ ᱦᱮᱱᱟᱜ ᱠᱚᱣᱟ, ᱱᱚᱣᱟ ᱫᱚᱥᱟᱨ ᱛᱷᱚᱠ ᱨᱮᱱ ᱡᱟᱦᱟᱸᱭ ᱠᱚ ᱚᱱᱚᱬᱦᱤᱭᱟᱹ, ᱚᱢᱨᱤᱛᱟ ᱢᱟᱱᱰᱤ ᱨᱟᱭᱯᱩᱨ, ᱱᱤᱨᱢᱚᱞ ᱴᱩᱰᱩ ᱦᱤᱲᱵᱟᱜᱽ, ᱞᱚᱠᱠᱷᱤᱱᱟᱨᱟᱭᱚᱱ ᱢᱩᱨᱢᱩ ᱵᱟᱸᱠᱩᱲᱟ, ᱠᱟᱞᱤᱢᱚᱱᱤ ᱵᱟᱥᱠᱮ ᱵᱟᱸᱠᱩᱲᱟ, ᱨᱚᱧᱡᱚᱱ ᱵᱟᱥᱠᱮ ᱠᱷᱟᱛᱲᱟ, ᱵᱟᱸᱠᱩᱲᱟ ᱤᱭᱩᱱᱤᱵᱷᱟᱨᱥᱤᱴᱤ, ᱦᱮᱢᱟᱱᱤᱥᱤᱱ ᱦᱟᱸᱥᱫᱟ ᱨᱟᱭᱯᱩᱨ, ᱫᱩᱨᱜᱟᱪᱚᱨᱚᱱ ᱢᱩᱨᱢᱩ ᱥᱟᱨᱮᱝᱜᱟ, ᱢᱟᱨᱥᱟᱞ ᱢᱩᱨᱢᱩ ᱥᱟᱨᱮᱝᱜᱟ, ᱯᱚᱨᱢᱮᱥᱣᱚᱨ ᱢᱩᱨᱢᱩ ᱵᱟᱸᱠᱩᱲᱟ, ᱥᱩᱵᱷᱟᱥ ᱦᱟᱸᱥᱫᱟ ᱵᱟᱸᱠᱩᱲᱟ ᱤᱭᱩᱱᱤᱵᱷᱟᱨᱥᱤᱴᱤ᱾ ᱟᱯᱮ ᱥᱟᱱᱟᱢ ᱠᱚᱴᱷᱮᱱ ᱱᱮᱦᱚᱨ, ᱫᱮᱞᱟ ᱩᱥᱩᱞ ᱯᱤᱸᱰᱟᱹ ᱥᱮᱫ ᱦᱤᱡᱩᱜ ᱛᱟᱵᱚᱱ ᱯᱮ᱾ ᱫᱚᱥᱟᱨ ᱛᱷᱚᱠ ᱨᱮᱭᱟᱜ ᱨᱟᱭᱯᱩᱨ, ᱱᱤᱨᱢᱚᱞ ᱴᱩᱰᱩ ᱦᱤᱲᱵᱟᱜᱽ, ᱞᱚᱠᱠᱷᱤᱱᱟᱨᱟᱭᱚᱱ ᱢᱩᱨᱢᱩ ᱵᱟᱸᱠᱩᱲᱟ, ᱠᱟᱞᱤᱢᱚᱱᱤ ᱵᱟᱥᱠᱮ ᱵᱟᱸᱠᱩᱲᱟ, ᱨᱚᱧᱡᱚᱱ ᱵᱟᱥᱠᱮ ᱵᱟᱸᱠᱩᱲᱟ ᱤᱭᱩᱱᱤᱵᱷᱟᱨᱥᱤᱴᱤ, ᱦᱮᱢᱟᱱᱤᱥᱤᱱ ᱦᱟᱸᱥᱫᱟ ᱨᱟᱭᱯᱩᱨ, ᱫᱩᱨᱜᱟᱪᱚᱨᱚᱱ ᱢᱩᱨᱢᱩ ᱥᱟᱨᱮᱝᱜᱟ, ᱢᱟᱨᱥᱟᱞ ᱢᱩᱨᱢᱩ ᱥᱟᱨᱮᱝᱜᱟ, ᱯᱚᱨᱢᱮᱥᱣᱚᱨ ᱢᱩᱨᱢᱩ ᱵᱟᱸᱠᱩᱲᱟ, ᱥᱩᱵᱷᱟᱥ ᱦᱟᱸᱥᱫᱟ ᱵᱟᱸᱠᱩᱲᱟ ᱤᱭᱩᱱᱤᱵᱷᱟᱨᱥᱤᱴᱤ᱾ ᱯᱳᱭᱞᱳ ᱛᱷᱚᱠ ᱨᱮ ᱛᱟᱦᱮᱸ ᱠᱟᱱᱟᱭ ᱱᱚᱰᱮ ᱢᱟᱱᱚᱛᱟᱱ ᱵᱤᱯᱞᱚᱵ ᱥᱚᱨᱮᱱ, ᱨᱟᱭᱯᱩᱨ᱾ ᱟᱢ ᱴᱷᱮᱱ ᱦᱚᱸ ᱱᱮᱦᱚᱨ, ᱫᱮᱞᱟ ᱱᱚᱰᱮ ᱩᱥᱩᱞ ᱯᱤᱸᱰᱟᱹ ᱥᱮᱱ ᱜᱮ᱾ ᱚᱱᱟ ᱵᱮᱜᱚᱨ ᱠᱟᱹᱦᱱᱤ ᱠᱤᱥᱠᱩ, ᱠᱷᱟᱛᱲᱟ, ᱡᱩᱫᱤᱢ ᱥᱮᱴᱮᱨ ᱠᱟᱱ ᱠᱷᱟᱱ ᱟᱢ ᱦᱚᱸ ᱫᱮᱞᱟ᱾ ᱱᱤᱛᱚᱜ ᱫᱚᱧ ᱫᱮᱞᱟᱣᱟᱭᱟ ᱚᱢᱵᱤᱞᱚᱛᱟ ᱢᱟᱱᱰᱤ᱾ ᱢᱟ ᱟᱢ ᱟᱢᱟᱜ ᱚᱱᱚᱬᱦᱮ ᱱᱚᱰᱮ ᱯᱟᱲᱦᱟᱣ ᱟᱸᱡᱚᱢ ᱟᱵᱚᱱ ᱢᱮ᱾ ᱚᱢᱵᱤᱞᱚᱛᱟ ᱢᱟᱱᱰᱤ᱾ ᱯᱳᱭᱞᱳ ᱛᱮ ᱥᱟᱱᱟᱢ ᱠᱚᱜᱮ ᱡᱚᱦᱟᱨ᱾ ᱚᱱᱚᱬᱦᱮ ᱨᱮᱱᱟᱜ ᱧᱩᱛᱩᱢ ᱫᱚ ᱛᱚᱣᱟ ᱫᱟᱨᱮ᱾ ᱡᱟᱦᱟᱸᱭ ᱛᱚᱣᱟ ᱫᱟᱨᱮ 10 ᱪᱟᱸᱫᱚ 10 ᱢᱟᱦᱟ ᱟᱭᱟᱜ ᱠᱩᱠᱷᱤ ᱨᱮ ᱫᱚᱦᱚ ᱠᱟᱛᱮ ᱱᱚᱣᱟ ᱫᱷᱟᱹᱨᱛᱤ ᱯᱩᱨᱤ ᱩᱫᱩᱜ ᱟᱫ ᱢᱮ ᱛᱟᱦᱮᱸᱫ, ᱩᱱᱤ ᱛᱚᱣᱟ ᱫᱟᱨᱮ ᱛᱮᱦᱮᱧ ᱪᱤᱠᱟᱹᱛᱮᱢ ᱦᱤᱲᱤᱧ ᱥᱟᱺᱜᱤᱧ ᱟᱠᱟᱱᱟ? ᱡᱟᱦᱟᱸᱭ ᱛᱚᱣᱟ ᱫᱟᱨᱮ ᱱᱚᱨᱚᱠ ᱪᱮᱛᱟᱱ ᱠᱷᱚᱱᱮ ᱦᱟᱞᱟᱝ ᱨᱟᱠᱟᱵ ᱞᱮᱫ ᱢᱮᱭᱟ, ᱵᱟᱞᱮ ᱵᱮᱠᱮᱨ ᱵᱮᱠᱮᱨ ᱠᱷᱚᱱᱟᱜ ᱛᱤᱱᱟᱹᱜ ᱪᱚ ᱪᱮᱨᱮᱡ ᱞᱚᱠᱷᱟ ᱞᱚᱠᱷᱟ ᱛᱮ ᱦᱟᱨᱟ ᱵᱩᱨᱩ ᱞᱮᱫ ᱢᱮᱭᱟᱭ, ᱩᱱᱤ ᱛᱚᱣᱟ ᱫᱟᱨᱮ ᱛᱮᱦᱮᱧ ᱪᱤᱠᱟᱹᱛᱮᱢ ᱦᱤᱨᱠᱟᱹ ᱟᱹᱲᱤᱥᱟᱭ ᱠᱟᱱᱟ? ᱡᱟᱦᱟᱸᱭ ᱛᱚᱣᱟ ᱫᱟᱨᱮ ᱚᱠᱛᱚ ᱨᱮ ᱟᱡ ᱵᱟᱝ ᱡᱚᱢ ᱠᱟᱛᱮ ᱟᱢᱮ ᱡᱚᱢ ᱦᱟᱨᱟ ᱦᱚᱪᱚ ᱟᱠᱟᱫ ᱢᱮᱭᱟ, ᱨᱩᱣᱟᱹ ᱦᱟᱹᱥᱩ ᱨᱮ ᱥᱤᱧ ᱧᱤᱫᱟᱹ ᱟᱢᱮ ᱡᱚᱜᱟᱣ ᱡᱚᱛᱚᱱ ᱞᱮᱫ ᱢᱮᱭᱟ, ᱩᱱᱤ ᱛᱚᱣᱟ ᱫᱟᱨᱮ ᱛᱮᱦᱮᱧ ᱢᱤᱫ ᱪᱩᱯᱩᱫ ᱡᱚᱢᱟᱜ ᱵᱟᱢ ᱮᱢ ᱫᱟᱲᱮᱭᱟᱭ ᱠᱟᱱᱟ᱾ ᱡᱟᱦᱟᱸᱭ ᱛᱚᱣᱟ ᱫᱟᱨᱮ ᱫᱟᱜ ᱨᱮ, ᱡᱟᱹᱯᱩᱫ ᱨᱮ, ᱨᱟᱵᱟᱝ ᱨᱮ, ᱥᱤᱛᱩᱝ ᱨᱮ ᱛᱟᱨᱟ ᱟᱧᱪᱟᱨ ᱛᱮ ᱵᱟᱸᱫᱮ ᱠᱟᱛᱮ, ᱛᱟᱨᱟ ᱟᱧᱪᱟᱨ ᱛᱮᱫᱚ ᱟᱢᱮ ᱩᱢᱩᱞ ᱟᱫᱮᱨ ᱞᱮᱫ ᱢᱮᱭᱟ, ᱩᱱᱤ ᱛᱚᱣᱟ ᱫᱟᱨᱮ ᱞᱟᱹᱜᱤᱫ ᱛᱮᱦᱮᱧ ᱢᱤᱫᱴᱟᱝ ᱞᱩᱜᱽᱲᱤᱡ ᱠᱤᱨᱤᱧ ᱞᱟᱹᱜᱤᱫ ᱠᱟᱹᱣᱰᱤ ᱵᱟᱝ ᱠᱩᱲᱟᱹᱜ ᱠᱟᱱ ᱛᱟᱢᱟ᱾ ᱡᱟᱦᱟᱸᱭ ᱛᱚᱣᱟ ᱫᱟᱨᱮ ᱥᱤᱛᱩᱝ ᱨᱮ ᱢᱟᱲᱟᱭ ᱢᱟᱲᱟᱭ ᱠᱟᱹᱢᱤ ᱠᱟᱛᱮ ᱵᱚᱦᱚᱜ ᱨᱮᱱᱟᱜ ᱩᱫᱽᱜᱟᱹᱨ ᱫᱟᱜ ᱡᱟᱸᱜᱟ ᱨᱮ ᱡᱚᱨᱚ ᱞᱮᱫ ᱛᱮ ᱟᱢᱮ ᱚᱞ ᱯᱟᱲᱦᱟᱣ ᱦᱚᱪᱚ ᱟᱠᱟᱫ ᱢᱮᱭᱟ᱾ ᱚᱱᱟᱛᱮ ᱛᱮᱦᱮᱧ ᱟᱢ ᱫᱚ ᱟᱹᱰᱤ ᱢᱟᱨᱟᱝ ᱦᱚᱲᱮᱢ ᱛᱮᱭᱟᱨ ᱟᱠᱟᱱᱟ᱾ ᱩᱱᱤ ᱛᱚᱣᱟ ᱫᱟᱨᱮ ᱞᱟᱹᱜᱤᱫ ᱛᱮᱦᱮᱧ ᱟᱢ ᱴᱷᱮᱱ ᱛᱟᱦᱮᱱ ᱞᱟᱹᱜᱤᱫ ᱴᱷᱟᱶ ᱵᱟᱹᱱᱩᱜ ᱟᱱᱟ᱾ ᱜᱤᱫᱽᱨᱟᱹ ᱡᱟᱱᱟᱢ ᱠᱟᱛᱮ ᱦᱟᱨᱟ ᱵᱩᱨᱩ ᱨᱮᱱᱟᱜ ᱱᱚᱣᱟ ᱜᱮ ᱠᱤ ᱠᱩᱲᱟᱹᱭ ᱫᱚ? ᱜᱤᱫᱟᱹᱨ ᱯᱤᱫᱟᱹᱨ ᱠᱷᱚᱱ ᱥᱟᱦᱟ ᱠᱟᱛᱮ ᱛᱮᱦᱮᱧ ᱵᱤᱨᱫᱷᱟᱥᱨᱚᱢ ᱨᱮ ᱢᱩᱪᱟᱹᱫ ᱡᱤᱭᱚᱱ ᱠᱷᱟᱸᱰᱟᱣ ᱮᱫᱟᱭ ᱩᱱᱤ ᱛᱚᱣᱟ ᱫᱟᱨᱮ᱾ ᱩᱭᱦᱟᱹᱨ ᱫᱚ ᱫᱚᱦᱚ ᱞᱟᱹᱠᱛᱤ ᱠᱟᱱ ᱛᱟᱵᱚᱱᱟ᱾ ᱢᱤᱫ ᱫᱷᱟᱨᱮ ᱛᱮ ᱯᱤᱴᱷᱟᱹ ᱫᱚ ᱵᱟᱝ ᱤᱥᱤᱱᱚᱜᱼᱟ᱾ ᱚᱱᱟ ᱨᱮᱱᱟᱜ ᱦᱟᱨᱠᱮᱛ ᱫᱚ ᱟᱢ ᱦᱚᱸᱢ ᱟᱹᱱᱟᱹᱭᱠᱟᱹᱣᱟ, ᱡᱮ ᱦᱤᱞᱳᱜ ᱟᱢ ᱦᱚᱸᱢ ᱦᱩᱭᱩᱜᱼᱟ ᱛᱚᱣᱟ ᱫᱟᱨᱮ᱾ ᱡᱚᱦᱟᱨ᱾ ᱥᱟᱨᱦᱟᱣ ᱜᱮ᱾ ᱦᱳᱭ, ᱚᱢᱵᱤᱞᱚᱛᱟ ᱢᱟᱱᱰᱤ ᱨᱟᱭᱯᱩᱨ ᱠᱷᱚᱱᱮ ᱥᱚᱦᱚᱨ ᱥᱮᱴᱮᱨ ᱠᱟᱱᱟ᱾ ᱱᱩᱭ ᱫᱚ ᱥᱮᱨᱮᱧ ᱦᱚᱸ ᱟᱹᱰᱤ ᱢᱚᱡᱽ ᱮ ᱥᱮᱨᱮᱧ ᱛᱟᱵᱚᱱᱟ᱾ ᱦᱟᱞᱮ ᱦᱟᱞᱮ ᱜᱮ ᱵᱤᱥᱥᱚ ᱵᱟᱝᱞᱟ ᱠᱷᱚᱱ ᱡᱟᱦᱟᱸ ILSR ᱠᱷᱚᱱ ᱡᱟᱦᱟᱸ ᱨᱤᱞ ᱠᱚᱢᱯᱤᱴᱤᱥᱚᱱ ᱦᱩᱭ ᱞᱮᱱᱟ, ᱚᱸᱰᱮ ᱩᱱᱤ ᱥᱮᱠᱮᱱᱰ ᱯᱚᱡᱤᱥᱚᱱ ᱮ ᱧᱟᱢ ᱟᱠᱟᱫ ᱛᱟᱵᱚᱱᱟ᱾ ᱩᱱᱤ ᱫᱚ ᱵᱤᱥᱥᱚ ᱵᱟᱝᱞᱟ ᱠᱷᱚᱱ ᱥᱤᱨᱯᱟᱹ ᱦᱚᱸᱭ ᱦᱟᱛᱟᱣ ᱟᱠᱟᱫ ᱛᱟᱵᱚᱱᱟ᱾ ᱚᱱᱠᱟᱱᱤᱡ ᱢᱤᱫᱴᱟᱝ ᱚᱱᱚᱬᱦᱤᱭᱟᱹ ᱱᱚᱰᱮ ᱠᱷᱚᱱ ᱚᱱᱚᱬᱦᱮ ᱯᱟᱲᱦᱟᱣ ᱠᱮᱫ ᱛᱟᱵᱚᱱᱟ, ᱱᱮ ᱦᱚᱲ ᱦᱚᱸ ᱜᱚᱨᱚᱵᱽ ᱟᱹᱭᱠᱟᱹᱜ ᱠᱟᱱᱟ᱾ ᱱᱤᱭᱟᱹ ᱛᱟᱭᱚᱢ ᱫᱚ ᱞᱚᱠᱠᱷᱤᱱᱟᱨᱟᱭᱚᱱ ᱢᱩᱨᱢᱩ, ᱵᱟᱸᱠᱩᱲᱟ ᱠᱷᱚᱱ᱾ ᱡᱚᱦᱟᱨ᱾ ᱤᱧᱟᱹᱜ ᱚᱱᱚᱬᱦᱮ ᱧᱩᱛᱩᱢ ᱫᱚ ᱛᱤᱠᱤᱱ ᱨᱮ᱾ ᱤᱧ ᱫᱚ ᱮᱠᱞᱟ ᱜᱮ ᱫᱩᱲᱩᱵ ᱢᱤᱱᱟᱹᱧ ᱱᱟᱹᱭ ᱯᱟᱲ, ᱵᱟᱹᱭᱥᱟᱹᱠᱷ ᱵᱚᱸᱜᱟ ᱡᱷᱟᱞ ᱯᱟᱴ ᱵᱟᱲᱜᱮ ᱢᱟᱦᱟ, ᱥᱟᱠᱟᱢ ᱫᱟᱱᱟᱝ ᱪᱮᱬᱮ ᱠᱩᱠᱤ ᱪᱮᱬᱮ ᱛᱚᱲᱮ, ᱞᱮᱛᱟᱲ ᱜᱮ ᱢᱮᱱᱟᱜ ᱠᱚ ᱤᱧᱟᱹᱜ ᱡᱤᱣᱤ ᱫᱟᱲᱮ᱾ ᱥᱟᱹᱨᱫᱤ ᱵᱟᱵᱟ ᱥᱤᱛᱩᱝ ᱛᱟᱨᱟᱥ ᱛᱮ, ᱡᱷᱩᱢᱟᱹ ᱡᱚᱛᱚ ᱦᱟᱹᱨᱭᱟᱹᱲ ᱫᱟᱨᱮ ᱟᱠᱟᱥ ᱛᱮ, ᱨᱮ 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 ᱨᱟᱲᱮᱡ ᱠᱟᱱ, ᱡᱷᱟ ᱡᱷᱟ ᱞᱩ ᱵᱚᱦᱟᱜ ᱠᱟᱱ, ᱟᱠᱟᱥ ᱡᱷᱩᱱᱩᱴ ᱞᱚᱞᱚ ᱜᱩᱢᱟᱹᱴ ᱵᱷᱟᱱᱰᱩ ᱜᱩᱨᱞᱟᱹ, ᱦᱚᱲᱢᱚ ᱡᱤᱣᱤ ᱟᱹᱠᱩᱞ ᱵᱟᱹᱠᱩᱞ ᱵᱟᱝ ᱜᱤᱛᱤᱞᱟᱹ᱾ ᱜᱚᱛᱚᱱ ᱟᱠᱟᱱ ᱠᱚ ᱢᱮᱨᱚᱢ ᱵᱷᱤᱰᱤ ᱜᱟᱹᱭ ᱰᱟᱝᱨᱟ, ᱫᱟᱨᱮ ᱩᱢᱩᱞ ᱨᱮ ᱛᱤᱨᱭᱳ ᱠᱚ ᱚᱨᱚᱝ ᱢᱟᱨᱦᱟ ᱠᱚᱲᱟ, ᱜᱮᱰ ᱫᱤᱯᱤᱞ ᱚᱠᱚᱭ ᱯᱮᱲᱟ, ᱯᱟᱨᱚᱢ ᱪᱟᱞᱟᱜ ᱠᱟᱱ ᱯᱨᱚᱛᱤᱫᱤᱱ ᱵᱮᱲᱟ, ᱛᱤᱱᱟᱹᱜ ᱥᱟᱺᱜᱤᱧ ᱪᱚᱠᱚ ᱪᱟᱞᱟᱜᱼᱟ᱾ ᱞᱚᱞᱚ ᱥᱤᱛᱩᱝ ᱦᱚᱸᱠᱚ ᱛᱟᱲᱟᱢ ᱟᱠᱟᱫ ᱦᱚᱨᱚ ᱞᱮᱠᱟ, ᱥᱩᱠ ᱟᱨ ᱫᱩᱠ ᱵᱟᱝᱠᱷᱟᱱ ᱞᱟᱡ ᱡᱟᱞᱟ᱾ ᱢᱟᱹᱱᱢᱤ ᱱᱚᱣᱟ ᱠᱷᱟᱹᱛᱤᱨ ᱚᱠᱟ ᱟᱱᱟᱴ ᱦᱚᱸ ᱵᱟᱠᱚ ᱵᱟᱛᱟᱣᱟ᱾ ᱞᱟᱡ ᱡᱟᱞᱟ ᱰᱟᱹᱝᱨᱤ ᱠᱚ ᱫᱟᱬᱟᱱ ᱠᱟᱱ ᱯᱟᱹᱱᱟᱹᱭ ᱥᱚᱸᱜᱟ ᱠᱚᱨᱮ, ᱥᱟᱨᱟᱫᱤᱱ ᱱᱟᱱᱟ ᱠᱚ ᱯᱟᱸᱡᱟ ᱵᱷᱤᱛ ᱨᱮ᱾ ᱱᱟᱹᱭ ᱦᱟᱱᱟᱥᱟ, ᱯᱩᱠᱷᱨᱤ ᱞᱟᱛᱟᱨ, ᱟᱹᱠᱤᱱ ᱜᱤᱛᱤᱞ ᱡᱩᱨᱤ, ᱪᱷᱟᱛᱟ ᱞᱟᱛᱟᱨ ᱜᱤᱛᱤᱡ ᱵᱮᱱᱟᱭ ᱛᱟᱹᱠᱤᱱ ᱵᱟᱞᱮ ᱢᱩᱱᱤ᱾ ᱠᱟᱹᱢᱤ ᱠᱟᱱᱟ ᱠᱤᱱ ᱦᱟᱥᱟ ᱥᱤᱛᱩᱝ ᱟᱞᱟ ᱡᱷᱟᱞᱟ, ᱵᱮᱱᱟᱣ ᱮᱫᱟ ᱠᱤᱱ ᱠᱷᱮᱛ ᱥᱤᱛᱩᱝ ᱨᱮ ᱞᱟᱡ ᱡᱟᱞᱟ᱾ ᱡᱚᱦᱟᱨ᱾ ᱥᱟᱨᱦᱟᱣ ᱜᱮ ᱞᱚᱠᱠᱷᱤᱱᱟᱨᱟᱭᱚᱱ ᱵᱟᱹᱵᱩ᱾ ᱱᱩᱭ ᱫᱚ ᱢᱤᱫᱴᱟᱝ ᱢᱟᱨᱮ ᱚᱱᱚᱬᱦᱤᱭᱟᱹ ᱠᱟᱱ ᱛᱟᱵᱚᱱᱟᱭ, ᱥᱠᱩᱞ ᱨᱮᱱ ᱢᱟᱪᱮᱫ ᱠᱟᱱᱟᱭ᱾ ᱱᱤᱭᱟᱹ ᱛᱟᱭᱚᱢ ᱫᱚ ᱦᱩᱭᱩᱜ ᱠᱟᱱᱟ ᱵᱟᱸᱠᱩᱲᱟ ᱠᱷᱚᱱᱮ ᱥᱚᱦᱚᱨ ᱥᱮᱴᱮᱨ ᱠᱟᱱ ᱛᱟᱵᱚᱱᱟ ᱠᱟᱞᱤᱢᱚᱱᱤ ᱵᱟᱥᱠᱮ᱾ ᱫᱮᱞᱟ ᱠᱟᱞᱤᱢᱚᱱᱤ ᱵᱟᱥᱠᱮ, ᱟᱢ ᱦᱚᱸ ᱟᱢᱟᱜ ᱚᱱᱚᱬᱦᱮ ᱟᱸᱡᱚᱢ ᱟᱵᱚᱱ ᱢᱮ᱾ ᱡᱚᱦᱟᱨ᱾ ᱚᱱᱚᱬᱦᱮ ᱫᱩᱞᱟᱹᱲ ᱵᱤᱴᱤ᱾ ᱥᱟᱫᱮᱨ ᱨᱤᱱᱤᱡ ᱫᱩᱞᱟᱹᱲ ᱵᱤᱴᱤ ᱢᱮᱱᱟᱭ ᱛᱟᱞᱮᱭᱟ᱾ ᱥᱮᱛᱟᱜ ᱟᱹᱭᱩᱵ ᱧᱤᱫᱟᱹ ᱥᱤᱧ ᱫᱤᱱᱮ ᱟᱹᱲᱤᱭᱟ᱾ ᱥᱮᱛᱟᱜ ᱛᱚᱨᱟ ᱵᱮᱨᱮᱫ ᱠᱟᱛᱮ ᱢᱮᱛᱟᱭᱟ ᱢᱮᱫᱦᱟ ᱦᱩᱛᱩᱢ᱾ ᱠᱩᱧ ᱵᱩᱴᱟᱹ ᱨᱮ ᱪᱟᱞᱟᱣ ᱠᱟᱛᱮ ᱚᱸᱰᱮ ᱦᱚᱸ ᱟᱨᱦᱚᱸᱭ ᱫᱩᱫᱩᱲᱩᱢ᱾ ᱠᱷᱟᱹᱡᱟᱹᱲᱤ ᱛᱟᱵᱮᱱ ᱵᱟᱭ ᱡᱚᱢᱟ, ᱢᱮᱱᱟᱭ ᱰᱟᱴᱟ ᱨᱮ ᱡᱷᱟᱹᱞᱤ᱾ ᱤᱧ ᱫᱚᱧ ᱡᱚᱢ ᱠᱮᱠ ᱯᱟᱣᱨᱩᱴᱤ ᱟᱨ ᱥᱟᱶᱛᱮ ᱡᱮᱞᱤ᱾ ᱫᱟᱠᱟ ᱩᱛᱩ ᱵᱟᱭ ᱡᱚᱢᱟ, ᱡᱚᱢᱟᱭ ᱟᱹᱰᱤ ᱠᱚᱢ᱾ ᱪᱟᱱᱟᱪᱩᱨ ᱟᱨ ᱪᱚᱯ ᱥᱤᱸᱜᱟᱹᱲᱟ ᱟᱹᱰᱤ ᱵᱮᱥᱤ ᱜᱮᱭ ᱡᱚᱢ᱾ ᱚᱞᱚᱜ ᱫᱩᱲᱩᱵ ᱢᱮᱛᱟᱭ ᱠᱷᱟᱱ ᱞᱟᱹᱭᱟᱭ ᱤᱧ ᱫᱚ ᱟᱹᱭᱩᱵ᱾ ᱚ ᱟ ᱚᱞᱮᱢ ᱢᱮᱛᱟᱭ ᱡᱩᱫᱤ ᱢᱮᱱᱟᱭ ᱦᱟᱹᱥᱩᱧᱟ ᱛᱤ ᱠᱟᱹᱴᱩᱵ᱾ ᱟᱞᱮ ᱯᱟᱲᱟ ᱨᱮᱱ ᱫᱤᱫᱤᱢᱩᱱᱤ ᱫᱚᱦᱚ ᱠᱮᱫᱮᱭᱟᱞᱮ᱾ ᱩᱱ ᱠᱷᱚᱱᱟᱜ ᱟᱞᱮ ᱵᱤᱴᱤ ᱚᱞᱚᱜ ᱮ ᱥᱮᱬᱟᱭ ᱛᱟᱞᱮ᱾ ᱥᱮᱛᱟᱜ ᱛᱚᱨᱟ ᱵᱮᱨᱮᱫ ᱠᱟᱛᱮ ᱢᱮᱱᱟᱭ ᱤᱥᱠᱩᱞᱤᱧ ᱪᱟᱞᱟᱜ᱾ ᱪᱷᱮᱢᱮᱫ ᱪᱷᱮᱢᱮᱫ ᱛᱟᱲᱟᱢ ᱠᱟᱛᱮ ᱟᱡ ᱛᱮᱜᱮ ᱟᱫᱚᱭ ᱞᱟᱦᱟᱜ᱾ ᱟᱨ ᱢᱤᱫᱴᱟᱝ ᱫᱚᱥᱟᱨ ᱚᱱᱚᱬᱦᱮ ᱤᱧ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱡᱷᱟᱱᱴᱤ ᱯᱟᱛᱟ᱾ ᱡᱷᱮᱸᱴ ᱵᱚᱸᱜᱟ 26 ᱛᱟᱹᱨᱤᱠᱷ ᱡᱷᱟᱱᱴᱤ ᱯᱟᱛᱟ ᱦᱩᱭᱩᱜ᱾ ᱚᱸᱰᱮ ᱠᱷᱚᱱᱟᱜ ᱟᱞᱮ ᱚᱲᱟᱜ 7 ᱠᱤᱢᱤ ᱦᱩᱭᱩᱜ᱾ ᱠᱟᱹᱴᱤᱡ ᱠᱷᱚᱱᱤᱧ ᱟᱸᱡᱚᱢ ᱟᱠᱟᱫ ᱫᱚᱢᱮ ᱡᱷᱟᱱᱴᱤ ᱯᱟᱛᱟ᱾ ᱪᱟᱞᱟᱜ ᱞᱟᱹᱜᱤᱫ ᱫᱚᱢᱮᱧ ᱟᱹᱲᱤ, ᱵᱟᱝᱤᱧ ᱟᱸᱡᱚᱢ ᱠᱟᱛᱷᱟ᱾ ᱨᱟᱹᱥᱠᱟᱹ ᱛᱮᱢᱟᱧ ᱪᱟᱯᱮ ᱟᱠᱟᱱ, ᱥᱮᱱᱚᱜ ᱜᱮᱪᱚ ᱥᱟᱱᱟᱧ, ᱟᱭᱳ ᱵᱟᱵᱟ ᱫᱟᱹᱭ ᱫᱟᱫᱟ ᱡᱚᱛᱚ ᱛᱮᱠᱚ ᱢᱟᱱᱟᱧ᱾ ᱨᱟᱹᱜᱤ ᱛᱮᱢᱟᱧ ᱩᱥᱟᱹᱫ ᱟᱠᱟᱱ, ᱪᱮᱫ ᱦᱚᱸᱛᱚ ᱵᱟᱹᱧ ᱨᱚᱲᱟ᱾ ᱵᱩᱰᱤ ᱜᱚᱭ ᱢᱤᱛᱟᱹᱧ ᱦᱟᱨᱟ ᱞᱮᱱ ᱢᱮ, ᱟᱨ ᱱᱟᱥᱮᱱᱟᱜ ᱛᱷᱚᱲᱟ᱾ ᱦᱟᱲᱟᱢ ᱵᱟᱭ ᱢᱤᱛᱟᱹᱧ ᱥᱟᱹᱛᱚᱜ ᱢᱮ ᱫᱳ, ᱤᱧᱤᱧ ᱤᱫᱤ ᱢᱮᱭᱟ᱾ ᱟᱸᱡᱚᱢ ᱥᱟᱶᱛᱮ ᱢᱚᱱᱮ ᱡᱤᱣᱤ ᱨᱟᱹᱥᱠᱟᱹ ᱪᱟᱯᱮᱭᱮᱱᱟ᱾ ᱦᱚᱨᱛᱮ ᱢᱟᱞᱤᱧ ᱛᱟᱲᱟᱢ ᱟᱠᱟᱫ, ᱥᱤᱛᱩᱝ ᱡᱟᱨᱟᱞ ᱡᱟᱨᱟᱞ, ᱪᱟᱞᱟᱜ ᱠᱟᱱ ᱠᱚ ᱛᱤᱱᱟᱹᱜ ᱦᱚᱲ, ᱦᱟᱱᱠᱚ ᱜᱟᱫᱟᱞ ᱜᱟᱫᱟᱞ᱾ ᱵᱚᱞᱚᱭᱮᱱ ᱞᱤᱧ ᱫᱚᱠᱟᱱ ᱠᱚ, ᱵᱚᱞᱚᱭᱮᱱ ᱞᱤᱧ ᱯᱟᱛᱟ ᱴᱟᱺᱰᱤ, ᱫᱚᱢᱮ ᱫᱚᱠᱟᱱ ᱯᱟᱴ, ᱵᱷᱤᱱᱴᱤ ᱪᱷᱩᱨᱤ ᱴᱟᱸᱜᱟ ᱠᱩᱰᱤ, ᱥᱟᱱᱟᱢ ᱜᱮᱠᱚ ᱦᱟᱴ᱾ ᱴᱷᱮᱠᱟ ᱯᱷᱟᱹᱛᱤᱭᱟᱹᱜ ᱡᱚᱱᱚᱜ ᱦᱟᱴᱟᱜ ᱢᱮᱱᱟᱜ ᱟᱹᱰᱤ ᱵᱮᱥᱤ, ᱪᱟᱹᱥᱤ ᱦᱚᱲ ᱠᱚ ᱦᱟᱛᱟᱣ ᱫᱚᱢᱮ ᱱᱟᱦᱮᱞ ᱟᱲᱟᱨ ᱤᱥᱤ᱾ ᱦᱟᱲᱟᱢ ᱵᱟ ᱫᱚᱭ ᱠᱤᱨᱤᱧ ᱛᱤᱨᱭᱳ ᱵᱟᱱᱟᱢ, ᱤᱧ ᱫᱚᱧ ᱦᱟᱛᱟᱣ ᱪᱚᱥᱢᱟ, ᱟᱨᱦᱚᱸᱭ ᱢᱤᱛᱟᱹᱧ ᱧᱮᱞᱚᱜ ᱠᱟᱱᱟᱢ ᱥᱤᱱᱟᱹᱢ ᱠᱚᱨᱤᱥᱢᱟ᱾ ᱟᱨᱦᱚᱸᱧ ᱦᱟᱛᱟᱣ ᱢᱟᱞᱟ ᱛᱚᱲᱟ, ᱱᱟᱯᱟᱭ ᱱᱟᱯᱟᱭ ᱪᱩᱲᱤ, ᱵᱟᱝᱤᱧ ᱵᱟᱛᱟᱣ ᱦᱟᱛᱟᱣ ᱜᱤᱭᱟᱹᱧ ᱛᱤᱨᱮ ᱛᱟᱭᱤᱧ ᱜᱷᱩᱲᱤ᱾ ᱥᱤᱛᱩᱝ ᱛᱮᱢᱟ ᱛᱮᱛᱟᱝ ᱠᱤᱫᱤᱧ, ᱧᱩ ᱠᱤᱫᱟᱹᱧ ᱞᱩᱥᱤ, ᱦᱟᱴ ᱯᱟᱛᱟ ᱫᱟᱬᱟᱱ ᱠᱚᱢᱟ ᱟᱹᱰᱤ ᱡᱳᱨ ᱜᱤᱧ ᱠᱩᱥᱤ᱾ ᱱᱟᱜᱼᱟᱭ ᱟᱨᱚ ᱠᱩᱧ ᱵᱷᱤᱛᱤᱨ ᱧᱤᱨᱟᱜ ᱥᱟᱨᱠᱟᱥ ᱜᱟᱹᱰᱤ, ᱞᱩᱛᱩᱨ ᱥᱟᱱᱟᱢ ᱛᱟᱨᱠᱚ ᱜᱚᱫᱚᱜ ᱡᱳᱨᱛᱮ ᱥᱟᱰᱮ ᱟᱹᱰᱤ᱾ ᱦᱟᱱᱮ ᱟᱨᱚ ᱞᱟᱹᱴᱩ ᱞᱟᱹᱴᱩ ᱧᱮᱞᱚᱜ ᱪᱚᱲᱚᱠ ᱢᱮᱞᱟ, ᱦᱚᱲ ᱜᱟᱫᱮᱞ ᱵᱷᱤᱲ ᱛᱟᱞᱟ ᱫᱚᱢᱮ ᱜᱮᱠᱚ ᱴᱷᱮᱞᱟ᱾ ᱦᱟᱲᱟᱢ ᱵᱟᱭ ᱢᱮᱱᱟ ᱜᱚᱲᱚᱢ ᱠᱩᱲᱤ, ᱱᱚᱣᱟ ᱜᱮ ᱡᱷᱟᱱᱴᱤ ᱯᱟᱛᱟ, ᱮᱠᱞᱟ ᱟᱫᱚ ᱟᱞᱚᱢ ᱫᱟᱬᱟᱱ ᱛᱤᱥ ᱦᱚᱸ ᱦᱟᱴ ᱯᱟᱛᱟ᱾ ᱟᱨᱦᱚᱸ ᱢᱮᱱᱟᱜ ᱢᱤᱫ ᱫᱷᱟᱨᱮ ᱛᱮ ᱟᱵᱚ ᱥᱟᱱᱛᱟᱲ ᱫᱚᱠᱟᱱ, ᱥᱩᱨ ᱥᱟᱺᱜᱤᱧ ᱥᱟᱱᱛᱟᱲ ᱵᱚᱭᱦᱟ ᱫᱚᱢᱮ ᱠᱚ ᱥᱮᱴᱮᱨ ᱟᱠᱟᱱ᱾ ᱟᱹᱠᱷᱨᱤᱧ ᱮᱫᱟ ᱠᱚ ᱥᱟᱹᱲᱤ ᱫᱷᱩᱛᱤ ᱟᱹᱰᱤ ᱜᱮ ᱢᱚᱡᱽ ᱢᱚᱡᱽ, ᱢᱟᱨᱟᱜ ᱯᱤᱧᱪᱟᱹᱨ ᱟᱜᱼᱥᱟᱨ ᱱᱚᱠᱥᱟ ᱢᱟ ᱡᱷᱚᱠ ᱡᱷᱚᱠ᱾ ᱧᱮᱞ ᱛᱮᱢᱟ ᱵᱟᱝ ᱯᱩᱨᱟᱹᱣ ᱞᱮᱱᱟ ᱢᱟᱨᱟᱝ ᱜᱮᱭᱟ ᱯᱟᱛᱟ, ᱦᱚᱭ ᱫᱟᱜ ᱟᱫᱚ ᱦᱤᱡᱩᱜ ᱠᱟᱱᱟ ᱵᱟᱹᱱᱩᱜ ᱛᱟᱹᱞᱤᱧ ᱪᱷᱟᱛᱟ᱾ ᱜᱟᱹᱰᱤ ᱨᱮ ᱢᱟᱞᱤᱧ ᱫᱮᱡ ᱮᱱ, ᱮᱢ ᱠᱮᱫᱟᱞᱤᱧ ᱵᱷᱟᱲᱟ, ᱯᱟᱛᱟ ᱠᱷᱚᱱᱟᱜ ᱟᱹᱰᱤ ᱞᱚᱜᱚᱱ ᱥᱮᱴᱮᱨ ᱮᱱᱟᱞᱤᱧ ᱚᱲᱟᱜ᱾ ᱡᱚᱦᱟᱨ᱾ ᱟᱸᱡᱚᱢ ᱠᱮᱫᱟ ᱵᱚᱱ ᱚᱱᱚᱬᱦᱮ, ᱟᱸᱡᱚᱢᱟᱫ ᱵᱚᱱᱟᱭ ᱠᱟᱞᱤᱢᱚᱱᱤ ᱵᱟᱥᱠᱮ᱾ ᱟᱭᱢᱟ ᱥᱟᱨᱦᱟᱣ᱾ ᱟᱨ ᱢᱤᱫ ᱫᱷᱟᱣ ᱥᱟᱱᱟᱢ ᱨᱮ ᱟᱨᱫᱟᱥ ᱦᱩᱭᱩᱜ ᱠᱟᱱᱟ, ᱥᱟᱱᱟᱢ ᱚᱱᱚᱬᱦᱤᱭᱟᱹ ᱠᱚᱴᱷᱮᱱ, ᱫᱟᱭᱟ ᱠᱟᱛᱮ ᱵᱟᱨᱭᱟ ᱠᱟᱛᱮ ᱚᱱᱚᱬᱦᱮ ᱟᱞᱚᱵᱚᱱ ᱯᱟᱲᱦᱟᱣ ᱢᱟ, ᱪᱮᱫᱟᱜ ᱥᱮ ᱟᱭᱢᱟ ᱟᱨᱚ ᱠᱟᱹᱢᱤ ᱦᱚᱨᱟ ᱢᱮᱱᱟᱜ ᱛᱟᱵᱚᱱᱟ, ᱚᱱᱚᱬᱦᱤᱭᱟᱹ ᱟᱭᱢᱟ ᱢᱮᱱᱟᱜ ᱠᱚᱣᱟ᱾ ᱟᱨ ᱥᱟᱱᱛᱟᱲ ᱠᱷᱚᱱ ᱵᱟᱝᱞᱟ ᱛᱮᱦᱚᱸ ᱟᱞᱚᱵᱚᱱ ᱛᱚᱨᱡᱚᱢᱟᱭ ᱢᱟ᱾ ᱡᱟᱦᱟᱸᱭ ᱡᱩᱫᱤ ᱥᱟᱱᱛᱟᱲ ᱨᱚᱲ ᱵᱟᱭ ᱵᱩᱡᱷᱟᱹᱣᱟ, ᱟᱵᱚᱣᱟᱜ ᱛᱮᱦᱮᱧ ᱱᱚᱣᱟ ᱥᱚᱝᱵᱤᱫᱷᱟᱱ ᱥᱤᱠᱨᱤᱛᱚ ᱵᱷᱟᱥᱟ ᱵᱟᱭ ᱵᱩᱡᱽ ᱮᱫᱟ, ᱢᱟᱱᱮ ᱚᱱᱟ ᱫᱚ ᱟᱭᱟᱜ ᱫᱩᱨᱵᱚᱞᱚᱛᱟ᱾ ᱟᱡ ᱵᱩᱡᱽ ᱞᱟᱹᱠᱛᱤ ᱠᱟᱱᱟ᱾ ᱟᱵᱚᱣᱟᱜ ᱡᱩᱫᱤ ᱵᱚᱱ ᱵᱩᱡᱟ, ᱟᱡ ᱟᱵᱚᱣᱟᱜ ᱪᱮᱫᱟᱜ ᱵᱟᱭ ᱵᱩᱡᱟ? ᱱᱚᱣᱟ ᱜᱮ ᱠᱟᱛᱷᱟ ᱫᱚ᱾ ᱱᱤᱛᱚᱜ ᱫᱚᱧ ᱫᱮᱞᱟᱣᱟᱭᱟ ᱟᱨ ᱢᱤᱫ ᱚᱱᱚᱬᱦᱤᱭᱟᱹ ᱨᱚᱧᱡᱚᱱ ᱵᱟᱥᱠᱮ, ᱵᱟᱸᱠᱩᱲᱟ ᱤᱭᱩᱱᱤᱵᱷᱟᱨᱥᱤᱴᱤ᱾ ᱡᱚᱦᱟᱨ ᱜᱮ᱾ ᱤᱧ ᱞᱟᱹᱭᱫᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱥᱟ᱾ ᱜᱤᱛᱤᱞ ᱵᱟᱹᱞᱤ ᱞᱚᱥᱚᱫ ᱨᱚᱢᱲᱚ ᱫᱷᱤᱨᱤ ᱢᱮᱥᱟ ᱵᱮᱱᱟᱣ ᱟᱠᱟᱱ ᱱᱚᱣᱟ ᱫᱷᱟᱹᱨᱛᱤ ᱨᱮᱱᱟᱜ ᱦᱟᱥᱟ᱾ ᱵᱷᱤᱛᱤᱨ ᱵᱟᱦᱮᱨ ᱢᱮᱥᱟ ᱠᱟᱛᱮ ᱟᱭᱢᱟ ᱡᱤᱭᱟᱹᱞᱤ ᱢᱮᱱᱟᱜ ᱠᱚᱣᱟ ᱵᱟᱥᱟ ᱠᱟᱛᱮ᱾ ᱢᱮᱱᱟᱜᱼᱟ ᱠᱷᱚᱱᱤᱡᱚ ᱯᱚᱫᱟᱨᱛᱷᱚ, ᱡᱚᱭᱵᱚ ᱟᱨ ᱫᱟᱜ, ᱥᱟᱶᱛᱮ ᱟᱭᱢᱟ ᱫᱟᱨᱮ ᱱᱟᱹᱲᱤ ᱟᱨ ᱛᱟᱥᱟᱫ᱾ ᱫᱷᱟᱹᱨᱛᱤ ᱨᱮᱱ ᱛᱟᱢᱟᱢ ᱢᱟᱹᱱᱢᱤ ᱟᱵᱚ ᱦᱟᱥᱟ ᱨᱮᱜᱮ ᱵᱷᱚᱨᱥᱟ ᱛᱟᱵᱚ᱾ ᱩᱱᱤ ᱜᱮᱛᱚ ᱟᱭᱳ, ᱩᱱᱤ ᱜᱮᱛᱚ ᱵᱟᱵᱟ, ᱩᱱᱤ ᱜᱮᱛᱚ ᱟᱵᱚᱭ ᱟᱹᱥᱩᱞ ᱵᱚᱱᱟ᱾ ᱫᱤᱱ ᱫᱤᱱ ᱛᱮ ᱫᱷᱟᱹᱨᱛᱤ ᱨᱮ ᱢᱟᱹᱱᱢᱤ ᱠᱚ ᱵᱟᱹᱰᱟᱹᱜ ᱠᱟᱱ, ᱦᱟᱥᱟ ᱫᱚ ᱡᱟᱦᱟᱸ ᱛᱤᱱᱟᱹᱜ ᱢᱮᱱᱟᱜ ᱤᱱᱟᱹᱜ ᱜᱮ ᱛᱟᱦᱮᱸ ᱟᱠᱟᱱ᱾ ᱢᱟᱹᱱᱢᱤᱭᱟᱜ ᱡᱟᱦᱟᱸ ᱠᱷᱚᱡᱽ ᱚᱱᱟ ᱫᱚ ᱡᱚᱢᱟᱜ, ᱚᱱᱟ ᱦᱚᱸᱛᱚ ᱫᱷᱟᱹᱨᱛᱤ ᱨᱮᱱᱟᱜ ᱦᱟᱥᱟ ᱨᱮᱜᱮ ᱡᱚᱜᱟᱜ᱾ ᱡᱚᱢᱟᱜ ᱠᱷᱚᱡᱽ ᱢᱮᱴᱟᱣ ᱞᱟᱹᱜᱤᱫ ᱛᱮ ᱨᱟᱥᱟᱭᱚᱱᱤᱠ ᱥᱟᱨ ᱠᱤᱴᱱᱟᱥᱚᱠ ᱨᱮᱱᱟᱜ ᱵᱮᱵᱚᱦᱟᱨ ᱵᱟᱹᱲᱛᱤᱜ ᱠᱟᱱ, ᱫᱷᱟᱹᱨᱛᱤ ᱨᱮᱱᱟᱜ ᱥᱟᱱᱟᱢ ᱦᱟᱥᱟ ᱫᱷᱩᱲᱤ ᱵᱟᱹᱲᱤᱡᱚᱜ ᱠᱟᱱ᱾ ᱚᱱᱟᱛᱮ ᱵᱟᱥᱟᱜ ᱠᱟᱱᱟ ᱦᱚᱲᱢᱚ ᱨᱮ ᱟᱹᱰᱤ ᱞᱮᱠᱟᱱ ᱨᱳᱜᱽ ᱵᱤᱜᱷᱤᱱ, ᱵᱟᱹᱱᱩᱜ ᱟᱱᱟ ᱡᱟᱦᱟᱸ ᱨᱮᱱᱟᱜ ᱪᱮᱫ ᱦᱚᱸ ᱢᱮᱰᱤᱥᱤᱱ᱾ ᱚᱱᱟ ᱛᱮᱜᱮ ᱛᱚ ᱢᱮᱢᱮᱱ ᱥᱟᱱᱟᱧ, ᱟᱵᱚ ᱡᱩᱫᱤ ᱵᱮᱥ ᱛᱮᱵᱚᱱ ᱛᱟᱦᱮᱱ ᱞᱟᱹᱜᱤᱫᱚᱜ ᱠᱟᱱᱟ, ᱛᱚᱵᱮ ᱠᱷᱟᱱ ᱦᱟᱥᱟ ᱫᱷᱩᱲᱤ, ᱦᱟᱥᱟ ᱥᱩᱫᱷᱨᱟᱹᱣ ᱠᱟᱹᱢᱤ ᱨᱮ ᱟᱬᱜᱚ ᱛᱮᱜᱮ ᱦᱩᱭ ᱟᱵᱚᱱᱟ᱾ ᱡᱚᱦᱟᱨ ᱜᱮ᱾ ᱟᱭᱢᱟ ᱥᱟᱨᱦᱟᱣ᱾ ᱚᱱᱚᱬᱦᱮ ᱵᱚᱱ ᱟᱸᱡᱚᱢ ᱠᱮᱫᱟ, ᱟᱸᱡᱚᱢᱚᱜ ᱠᱟᱱᱟ ᱨᱚᱧᱡᱚᱱ ᱵᱟᱥᱠᱮ, ᱵᱟᱸᱠᱩᱲᱟ ᱤᱭᱩᱱᱤᱵᱷᱟᱨᱥᱤᱴᱤ᱾ ᱱᱤᱭᱟᱹ ᱛᱟᱭᱚᱢ ᱫᱚᱧ ᱫᱮᱞᱟᱣᱟᱭᱟ ᱟᱨ ᱢᱤᱫ ᱚᱱᱚᱬᱦᱤᱭᱟᱹ ᱦᱮᱢᱟᱱᱤᱥᱤᱱ ᱦᱟᱸᱥᱫᱟ, ᱨᱟᱭᱯᱩᱨ᱾ ᱚᱱᱟ ᱛᱟᱭᱚᱢ ᱡᱟᱦᱟᱸᱭ ᱠᱚ ᱢᱮᱱᱟᱜ ᱯᱮᱭᱟ, ᱯᱮ ᱱᱟᱜ ᱛᱷᱚᱠ ᱨᱮ ᱢᱟᱞᱟᱯᱚᱛᱟ ᱢᱟᱱᱰᱤ ᱨᱟᱭᱯᱩᱨ, ᱠᱟᱨᱛᱤᱠ ᱢᱟᱱᱰᱤ ᱵᱟᱸᱠᱩᱲᱟ, ᱥᱮᱢᱟᱯᱚᱫᱚ ᱢᱩᱨᱢᱩ ᱵᱟᱸᱠᱩᱲᱟ, ᱥᱩᱱᱤᱞ ᱥᱚᱨᱮᱱ, ᱯᱨᱚᱯᱷᱮᱥᱚᱨ ᱥᱩᱱᱤᱞ ᱥᱚᱨᱮᱱ ᱠᱷᱟᱛᱲᱟ, ᱰᱚᱠᱴᱚᱨ ᱦᱚᱨᱤᱯᱚᱫᱚ ᱦᱮᱢᱵᱨᱚᱢ ᱵᱟᱸᱠᱩᱲᱟ, ᱥᱚᱞᱢᱟ ᱦᱮᱢᱵᱨᱚᱢ ᱵᱟᱸᱠᱩᱲᱟ ᱤᱭᱩᱱᱤᱵᱷᱟᱨᱥᱤᱴᱤ, ᱨᱟᱢᱞᱟᱞ ᱴᱩᱰᱩ ᱵᱟᱸᱠᱩᱲᱟ, ᱵᱤᱨᱮᱱᱫᱨᱚᱱᱟᱛᱷ ᱠᱤᱥᱠᱩ ᱨᱟᱭᱯᱩᱨ, ᱠᱨᱤᱥᱱᱚᱯᱚᱫᱚ ᱴᱩᱰᱩ ᱵᱟᱸᱠᱩᱲᱟ, ᱵᱤᱥᱣᱚᱡᱤᱛ ᱢᱟᱱᱰᱤ ᱵᱟᱸᱠᱩᱲᱟ ᱤᱭᱩᱱᱤᱵᱷᱟᱨᱥᱤᱴᱤ, ᱟᱯᱮ ᱦᱚᱸ ᱥᱟᱹᱛ ᱯᱮ ᱛᱟᱦᱮᱱᱟ᱾ ᱥᱩᱱᱤᱞ ᱥᱚᱨᱮᱱ ᱟᱨ ᱯᱨᱚᱯᱷᱮᱥᱚᱨ ᱥᱩᱱᱤᱞ ᱥᱚᱨᱮᱱ, ᱟᱵᱮᱱ ᱤᱧ ᱥᱚᱸᱜᱮ ᱢᱤᱫ ᱫᱷᱟᱣ ᱵᱮᱱ ᱧᱟᱯᱟᱢᱟ ᱱᱚᱰᱮ ᱨᱟᱠᱟᱵᱚᱜ ᱴᱷᱮᱱ᱾ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱵᱟᱝᱠᱷᱟᱱ ᱫᱚ ᱞᱚᱦᱚᱫᱚᱜ ᱢᱮ᱾ ᱞᱟᱹᱭ ᱦᱚᱲ ᱫᱚᱭ ᱞᱟᱹᱭ ᱜᱮᱭᱟ, ᱟᱸᱡᱚᱢ ᱠᱷᱟᱱ ᱟᱸᱡᱚᱢ ᱢᱮ, ᱵᱟᱝᱠᱷᱟᱱ ᱫᱚ ᱞᱚᱦᱚᱫᱚᱜ ᱢᱮ᱾ ᱥᱮᱨᱢᱟ ᱢᱩᱪᱟᱹᱫ ᱢᱟᱲᱟᱝ ᱥᱚᱨᱠᱟᱨᱤ ᱢᱮᱞᱟ ᱠᱷᱮᱞᱟ, ᱦᱤᱡᱩᱜ ᱦᱚᱲᱢᱚ ᱨᱮ ᱨᱟᱵᱟᱝ, ᱮᱦᱚᱵᱚᱜ ᱡᱚᱭ ᱡᱚᱦᱟᱨ ᱢᱮᱞᱟ᱾ ᱵᱤᱱᱤᱰ ᱯᱟᱹᱴᱷᱩᱣᱟᱹ ᱠᱚᱣᱟᱜ ᱦᱩᱭᱩᱜ ᱨᱮᱦᱚᱸ ᱰᱤᱥᱮᱢᱵᱚᱨ ᱨᱮ, ᱥᱮᱨᱢᱟ ᱢᱩᱪᱟᱹᱫ ᱨᱮᱭᱟᱜ ᱥᱚᱨᱠᱟᱨᱤ ᱢᱮᱞᱟ ᱩᱱᱨᱮ᱾ ᱟᱹᱫᱤᱵᱟᱹᱥᱤ ᱠᱚ ᱟᱸᱫᱷᱟᱜ ᱠᱟᱱᱟ ᱢᱤᱫ ᱵᱤᱛᱟᱹ ᱞᱟᱡ ᱞᱟᱹᱜᱤᱫ, ᱠᱟᱹᱣᱰᱤ ᱛᱮᱠᱚ ᱵᱩᱞᱟᱹᱜ ᱠᱟᱱᱟ, ᱚᱞᱚᱜ ᱨᱮ ᱵᱟᱹᱱᱩᱜ ᱛᱟᱹᱜᱤᱫ᱾ 10 ᱥᱮᱨᱢᱟ ᱞᱟᱦᱟ ᱧᱮᱞ ᱞᱮᱱᱟ ᱟᱹᱨᱩᱵ ᱪᱤᱛᱟᱹᱨ, ᱵᱟᱹᱜᱤᱭᱮᱫ ᱛᱟᱦᱮᱸ ᱠᱚ ᱱᱟᱢᱟᱞ ᱱᱟᱞᱦᱟ, ᱱᱤᱛ ᱢᱟᱭ ᱪᱟᱞᱟᱜ ᱯᱟᱹᱴᱷᱩᱣᱟᱹ ᱜᱤᱫᱟᱹᱨ᱾ ᱠᱷᱮᱨᱮᱞᱮ ᱨᱩᱭᱟ ᱦᱩᱰᱜᱩ ᱰᱩᱜᱩᱨ, ᱵᱷᱳᱴ ᱵᱟᱹᱵᱩ ᱫᱚᱭ ᱞᱟᱸᱫᱟᱭ, ᱢᱟᱹᱭᱡᱩ ᱠᱚᱫᱚ ᱫᱷᱟᱠᱟᱲ ᱫᱷᱩᱠᱩᱲ, ᱵᱷᱩᱣᱟᱹᱝ ᱵᱩᱨᱩᱭ ᱦᱟᱭ ᱦᱟᱭ᱾ ᱟᱹᱫᱤᱵᱟᱹᱥᱤ ᱠᱚ ᱟᱸᱫᱷᱟᱜ ᱠᱟᱱᱟ, ᱟᱫᱚᱜ ᱠᱟᱱᱟ ᱟᱹᱭᱫᱟᱹᱨ, ᱦᱩᱫᱤᱥᱮ ᱮᱢᱚᱜ ᱯᱟᱨᱜᱟᱱᱟ, ᱢᱚᱦᱚᱞᱮ ᱟᱹᱜᱩᱭ ᱡᱤᱛᱠᱟᱹᱨ᱾ ᱴᱟᱢᱟᱠ ᱛᱩᱢᱫᱟᱜ ᱟᱞᱚᱢ ᱦᱟᱛᱟᱣ, ᱵᱟᱹᱜᱤᱧ ᱢᱮᱥᱮ ᱢᱮᱞᱟ ᱠᱷᱮᱞᱟ, ᱚᱞᱚᱜ ᱨᱮ ᱦᱟᱛᱟᱣ ᱢᱮᱥᱮ ᱫᱟᱣ, ᱫᱷᱟᱹᱨᱛᱤ ᱡᱟᱠᱟᱛ ᱦᱚᱲ ᱠᱚ ᱧᱮᱞᱟ᱾ ᱮᱱᱮᱡ ᱠᱷᱚᱱ ᱚᱞᱚᱜ ᱥᱚᱨᱮᱥ, ᱡᱚᱛᱚ ᱠᱷᱚᱱ ᱥᱚᱨᱮᱥᱟ ᱢᱚᱱ, ᱟᱢᱟᱜ ᱡᱤᱭᱚᱱ ᱨᱮ ᱟᱢᱟᱜ ᱪᱚᱭᱮᱥ, ᱚᱱᱟ ᱫᱚ ᱟᱢᱟᱜ ᱫᱷᱚᱱ᱾ ᱞᱟᱹᱭ ᱦᱚᱲ ᱫᱚᱭ ᱞᱟᱹᱭ ᱜᱮᱭᱟ, ᱟᱸᱡᱚᱢ ᱠᱷᱟᱱ ᱟᱸᱡᱚᱢ ᱢᱮ, ᱵᱟᱝᱠᱷᱟᱱ ᱫᱚ ᱞᱚᱦᱚᱫᱚᱜ ᱢᱮ᱾ ᱡᱚᱦᱟᱨ᱾ ᱟᱭᱢᱟ ᱥᱟᱨᱦᱟᱣ᱾ ᱱᱤᱛᱚᱜ ᱫᱚᱧ ᱫᱮᱞᱟᱣᱟᱭᱟ ᱟᱨ ᱢᱤᱫ ᱚᱱᱚᱬᱦᱤᱭᱟᱹ, ᱢᱟᱱᱚᱛᱟᱱ ᱫᱩᱨᱜᱟᱪᱚᱨᱚᱱ ᱢᱩᱨᱢᱩ, ᱥᱟᱨᱮᱝᱜᱟ᱾ ᱡᱚᱦᱟᱨ᱾ ᱤᱧᱟᱹᱜ ᱚᱱᱚᱬᱦᱮ ᱡᱚᱞᱚᱱᱡᱚᱞᱤ᱾ ᱦᱮᱱᱟ ᱚᱧᱡᱚᱞᱤ, ᱟᱹᱰᱤ ᱡᱚᱞᱚᱱᱡᱚᱞᱤ᱾ ᱫᱤᱥᱚᱢ ᱨᱮ ᱟᱹᱰᱤ ᱦᱩᱞᱪᱩᱞ, ᱜᱚᱴᱟ ᱫᱤᱥᱚᱢ ᱫᱩᱞ ᱫᱩᱞ᱾ ᱤᱧ ᱢᱟ ᱵᱤᱫᱮᱥᱤ, ᱟᱢ ᱢᱟ ᱥᱚᱫᱮᱥᱤ᱾ ᱢᱟᱥᱮ ᱚᱠᱟ ᱟᱹᱨᱤ ᱛᱮᱪᱚ ᱟᱞᱟᱝ 12 ᱥᱮᱨᱢᱟ ᱥᱚᱝᱥᱟᱨ ᱠᱟᱛᱮ ᱡᱩᱜᱮ ᱡᱩᱜᱮ ᱡᱚᱱᱚᱢ ᱡᱚᱱᱚᱢ ᱦᱟᱱᱛᱮ ᱱᱟᱛᱮ ᱮᱱᱟᱞᱟᱝ᱾ ᱪᱮᱫ ᱮᱢ ᱪᱤᱠᱟᱹᱭᱟ? ᱦᱮᱱᱟ ᱚᱧᱡᱚᱞᱤ, ᱟᱹᱰᱤ ᱡᱚᱞᱚᱱᱡᱚᱞᱤ᱾ ᱡᱚᱦᱟᱨ᱾ ᱟᱭᱢᱟ ᱥᱟᱨᱦᱟᱣ ᱫᱩᱨᱜᱟᱪᱚᱨᱚᱱ ᱢᱩᱨᱢᱩ ᱥᱟᱨᱮᱝᱜᱟ᱾ ᱱᱤᱛᱚᱜ ᱫᱚᱧ ᱫᱮᱞᱟᱣᱟᱭᱟ ᱟᱨ ᱢᱤᱫ ᱚᱱᱚᱬᱦᱤᱭᱟᱹ ᱢᱟᱱᱚᱛᱟᱱ ᱢᱟᱨᱥᱟᱞ ᱢᱩᱨᱢᱩ ᱥᱟᱨᱮᱝᱜᱟ᱾ ᱦᱮᱞᱳ᱾ ᱢᱟᱹᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱜᱚᱢᱠᱮ ᱠᱚ ᱟᱨ ᱦᱮᱡ ᱥᱮᱴᱮᱨ ᱟᱠᱟᱱ ᱥᱟᱱᱟᱢ ᱠᱚᱴᱷᱮᱱ ᱤᱧᱟᱹᱜ ᱡᱚᱛᱷᱟᱛ ᱴᱷᱟᱶ ᱨᱮ ᱡᱚᱛᱷᱟᱛ ᱢᱟᱹᱱ ᱪᱟᱞ ᱠᱟᱛᱮ ᱢᱤᱫᱴᱮᱱ ᱚᱱᱚᱬᱦᱮᱧ ᱯᱟᱲᱦᱟᱣ ᱮᱫᱟ᱾ ᱛᱚ, ᱚᱱᱚᱬᱦᱮ ᱯᱟᱲᱦᱟᱣ ᱞᱟᱦᱟᱨᱮ ᱵᱟᱨᱭᱟ ᱠᱟᱛᱷᱟᱧ ᱞᱟᱹᱭᱟ᱾ ᱱᱚᱣᱟ ᱥᱚᱥᱚᱱᱚᱜ ᱡᱩᱜᱽ ᱨᱮᱦᱚᱸ ᱡᱩᱫᱤ ᱟᱵᱚ ᱥᱟᱱᱛᱟᱲ ᱥᱟᱶᱛᱟ ᱥᱮᱫ ᱵᱚᱱ ᱠᱚᱭᱚᱜᱟ, ᱧᱮᱞᱟᱵᱚᱱ ᱟᱵᱚ ᱥᱟᱶᱛᱟ ᱱᱤᱛ ᱦᱚᱸ ᱟᱸᱫᱷᱟ ᱯᱟᱹᱛᱭᱟᱹᱣ ᱨᱮ ᱡᱚᱵᱮ ᱟᱠᱟᱱᱟ᱾ ᱱᱮᱛᱟᱨ ᱦᱚᱸ ᱨᱩᱣᱟᱹ ᱦᱟᱹᱥᱩ ᱵᱟᱝ ᱵᱮᱥ ᱞᱮᱱᱠᱷᱟᱱ ᱡᱟᱱ ᱚᱡᱷᱟ ᱴᱷᱮᱱ ᱵᱚᱱ ᱫᱟᱹᱲ ᱥᱮᱱᱚᱜᱼᱟ, ᱥᱩᱱᱩᱢ ᱵᱚᱱ ᱧᱮᱞ ᱦᱚᱪᱚᱭᱟ ᱟᱨ ᱰᱟᱹᱱ ᱵᱚᱱ ᱯᱟᱸᱡᱟ ᱠᱚᱣᱟ᱾ ᱢᱟᱹᱱᱢᱤ ᱦᱚᱲᱢᱚ ᱨᱮ ᱢᱟᱨᱟᱝ ᱨᱳᱜᱽ ᱟᱡᱟᱨ ᱡᱚᱴᱟᱣ ᱞᱮᱱ ᱨᱮᱦᱚᱸ ᱥᱩᱱᱩᱢ ᱯᱟᱲᱟᱣ ᱠᱟᱛᱮ ᱵᱚᱱ ᱠᱟᱴᱟᱠᱩᱴᱤ ᱦᱚᱪᱚᱭᱟ, ᱡᱷᱟᱲᱯᱷᱩᱸᱠ ᱦᱚᱪᱚᱭᱟ, ᱟᱨᱦᱚᱸ ᱮᱢᱟᱱ ᱛᱮᱱᱟᱜ᱾ ᱵᱤᱧ ᱜᱮᱨ ᱛᱟᱭᱱᱚᱢ ᱦᱚᱸ ᱚᱡᱷᱟ ᱴᱷᱮᱱ ᱪᱟᱞᱟᱣ ᱠᱟᱛᱮ ᱚᱠᱛᱚ ᱵᱚᱱ ᱯᱚᱞᱚᱢ ᱦᱚᱪᱚᱭᱟ, ᱡᱤᱣᱤ ᱵᱚᱱ ᱱᱟᱥᱟᱣ ᱦᱚᱪᱚᱭᱟ᱾ ᱛᱚ ᱤᱧᱟᱹᱜ ᱚᱱᱚᱬᱦᱮ ᱫᱚ ᱢᱤᱫᱴᱮᱱ, ᱤᱧᱟᱹᱜ ᱚᱲᱟᱜ ᱫᱚ ᱥᱟᱨᱮᱝᱜᱟ, ᱟᱞᱮ ᱥᱟᱨᱮᱝᱜᱟ ᱴᱚᱴᱷᱟ ᱨᱮᱱᱟᱜ ᱜᱮ ᱢᱤᱫᱴᱮᱱ ᱥᱟᱹᱨᱤ ᱜᱷᱚᱴᱚᱱᱟ ᱤᱫᱤ ᱠᱟᱛᱮ ᱚᱞ ᱟᱠᱟᱱᱟ᱾ ᱤᱧ ᱨᱮᱱ ᱜᱮ ᱢᱤᱫᱴᱮᱱ ᱜᱟᱛᱮ ᱥᱮ ᱵᱚᱭᱦᱟ ᱵᱤᱧ ᱠᱚ ᱜᱮᱨ ᱞᱮᱫᱮᱭᱟ᱾ ᱵᱤᱧ ᱜᱮᱨ ᱛᱟᱭᱱᱚᱢ ᱦᱟᱥᱯᱟᱛᱟᱞ, ᱦᱟᱥᱯᱟᱛᱟᱞ ᱛᱟᱭᱱᱚᱢ ᱟᱨᱦᱚᱸ ᱚᱡᱷᱟ ᱴᱷᱮᱱ, ᱚᱡᱷᱟ ᱴᱷᱮᱱ ᱵᱟᱝ ᱵᱮᱥ ᱠᱟᱛᱮ ᱚᱱᱟ ᱛᱟᱭᱱᱚᱢ ᱫᱚ ᱟᱵᱟᱨ ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ ᱨᱮ ᱵᱷᱚᱨᱛᱤ ᱦᱩᱭᱱᱟ᱾ ᱚᱸᱰᱮ ᱢᱤᱫ ᱪᱟᱸᱫᱚ ᱛᱟᱭᱱᱚᱢ ᱵᱮᱥ ᱮᱱᱟᱭ᱾ ᱛᱚ ᱱᱚᱣᱟ ᱚᱱᱚᱬᱦᱮ ᱛᱟᱞᱟᱛᱮ ᱱᱚᱣᱟ ᱥᱟᱸᱫᱮᱥ ᱤᱧ ᱮᱢ ᱞᱟᱹᱜᱤᱫᱚᱜ ᱠᱟᱱᱟ ᱡᱮ ᱵᱤᱧ ᱜᱮᱨ ᱞᱮᱱᱠᱷᱟᱱ ᱟᱵᱚ ᱚᱡᱷᱟ ᱴᱷᱮᱱ ᱪᱟᱞᱟᱣ ᱠᱟᱛᱮ ᱚᱠᱛᱚ ᱫᱚ ᱟᱞᱚᱵᱚᱱ ᱯᱚᱞᱚᱢ ᱢᱟ, ᱡᱤᱣᱤ ᱟᱞᱚᱵᱚᱱ ᱱᱟᱥᱟᱣ ᱦᱚᱪᱚᱭ ᱢᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱡᱟᱱ ᱚᱡᱷᱟ ᱥᱮ ᱦᱟᱥᱯᱟᱛᱟᱞ᱾ ᱱᱚᱝᱠᱟ ᱜᱮ ᱢᱤᱫ ᱵᱟᱹᱭᱥᱟᱹᱠᱷ ᱵᱚᱸᱜᱟ ᱨᱮ ᱵᱤᱨ ᱛᱮᱠᱚ ᱥᱮᱱ ᱞᱮᱱᱟ ᱥᱮᱸᱫᱽᱨᱟ ᱠᱚᱲᱟ᱾ ᱡᱤᱵᱽᱼᱡᱤᱭᱟᱹᱞᱤ ᱥᱮᱸᱫᱽᱨᱟ ᱛᱟᱭᱱᱚᱢ ᱚᱲᱟᱜ ᱛᱮ ᱟᱫᱚ ᱠᱚ ᱨᱩᱣᱟᱹᱲᱟ᱾ ᱨᱮᱸᱜᱮᱡ ᱛᱮᱛᱟᱝ ᱴᱟᱴᱣᱟᱥ ᱡᱤᱣᱤ ᱠᱷᱚᱡᱚᱜ ᱠᱟᱱᱟᱭ ᱡᱚᱢ᱾ ᱥᱮᱸᱫᱽᱨᱟ ᱠᱚᱲᱟ ᱠᱚ ᱨᱩᱣᱟᱹᱲ ᱠᱟᱱᱟ, ᱫᱤᱥ ᱦᱩᱫᱤᱥ ᱦᱚᱸ ᱢᱮᱱᱟᱜ ᱠᱚᱢ᱾ ᱨᱩᱣᱟᱹᱲ ᱡᱚᱠᱷᱚᱡ ᱵᱤᱨ ᱦᱚᱨ ᱨᱮ ᱵᱩᱱᱩᱢ ᱵᱷᱩᱜᱟᱹᱜ ᱴᱷᱮᱱ ᱚᱱᱮ ᱜᱟᱛᱮ ᱥᱟᱶ ᱥᱤᱵᱩ ᱢᱟᱛᱚᱭ ᱛᱟᱲᱟᱢ ᱟᱠᱟᱫ ᱜᱷᱟᱱᱮ ᱜᱷᱟᱱᱮ᱾ ᱵᱩᱱᱩᱢ ᱥᱩᱨ ᱨᱮ ᱫᱟᱨᱮ ᱯᱟᱞᱟ ᱧᱩᱨ ᱡᱟᱣᱨᱟ ᱟᱠᱟᱱ, ᱜᱟᱛᱮ ᱛᱩᱞᱩᱡ ᱥᱤᱵᱩ ᱫᱚ ᱚᱱᱟ ᱦᱚᱨ ᱛᱮᱜᱮ ᱛᱟᱲᱟᱢ᱾ ᱵᱮᱲᱟᱭ ᱦᱟᱹᱥᱩᱨᱚᱜ, ᱨᱤᱢᱤᱞᱮ ᱨᱟᱠᱟᱵᱚᱜ, ᱞᱚᱜᱚᱱᱮ ᱜᱤᱰᱤ ᱡᱟᱸᱜᱟ᱾ ᱯᱟᱞᱟ ᱪᱮᱛᱟᱱ ᱛᱟᱲᱟᱢ ᱛᱟᱭᱱᱚᱢ ᱠᱤᱠᱤᱭᱟᱹᱣ ᱠᱟᱛᱮᱭ ᱨᱟᱜᱟ᱾ ᱡᱟᱣᱨᱟ ᱯᱟᱞᱟ ᱪᱮᱛᱟᱱ ᱨᱮᱜᱮ ᱧᱩᱨ ᱞᱮᱱᱟ ᱥᱤᱵᱩᱣᱟᱜ ᱡᱟᱸᱜᱟ᱾ ᱡᱚᱴᱮᱫ ᱠᱮᱫᱟᱭ ᱡᱟᱸᱜᱟ ᱠᱟᱹᱴᱩᱵ ᱵᱤᱥ ᱵᱤᱧ ᱥᱤᱭᱟᱹᱲ ᱪᱟᱸᱫᱟ᱾ ᱵᱤᱧ ᱜᱮᱨ ᱵᱩᱡᱷᱟᱹᱣ ᱠᱟᱛᱮ ᱟᱡᱨᱮᱱ ᱢᱟᱨᱟᱝ ᱵᱚᱭᱦᱟ ᱤᱫᱤ ᱠᱮᱫᱮᱭᱟᱭ ᱦᱟᱥᱯᱟᱛᱟᱞ ᱟᱹᱰᱤ ᱩᱥᱟᱹᱨᱟ ᱞᱟᱦᱟ ᱞᱟᱦᱟ᱾ ᱦᱟᱥᱯᱟᱛᱟᱞ ᱤᱫᱤ ᱛᱟᱭᱱᱚᱢ ᱰᱟᱠᱛᱟᱨ ᱠᱚᱠᱚ ᱨᱟᱱᱮ᱾ ᱱᱚᱣᱟ ᱠᱷᱚᱵᱚᱨ ᱟᱸᱡᱚᱢ ᱠᱟᱛᱮ ᱚᱲᱟᱜ ᱦᱚᱲ ᱠᱚ ᱦᱤᱡᱩᱜ ᱠᱷᱟᱱᱮ᱾ ᱯᱮᱲᱟ ᱯᱟᱹᱲᱦᱟᱹ ᱦᱟᱹᱱᱤ ᱱᱟᱹᱭ ᱫᱤᱥ ᱦᱩᱫᱤᱥ ᱠᱚ ᱮᱢ᱾ ᱥᱤᱵᱩ ᱟᱯᱟᱛᱟᱜ ᱞᱩᱛᱩᱨ ᱫᱚ ᱚᱱᱟ ᱛᱮᱜᱮ ᱛᱮᱯᱮᱫ ᱮᱱ᱾ ᱰᱟᱠᱛᱟᱨ ᱵᱤᱨᱩᱫ ᱨᱩᱠᱷᱤᱭᱟᱹ ᱠᱟᱛᱮ ᱚᱡᱷᱟ ᱴᱷᱮᱱ ᱥᱤᱵᱩ ᱤᱫᱤ ᱢᱚᱱᱮ᱾ ᱯᱮᱲᱟ ᱯᱟᱹᱲᱦᱟᱹ ᱪᱚ ᱟᱛᱳ ᱦᱚᱲ ᱚᱠᱚᱭᱟᱜ ᱠᱟᱛᱷᱟ ᱛᱮᱪᱚ ᱚᱱᱮ᱾ ᱨᱤᱞᱟᱹᱢᱟᱞᱟ ᱥᱚᱥᱚᱱᱚᱜ ᱥᱟᱶᱛᱟ ᱛᱟᱞᱟ, ᱦᱟᱭ ᱨᱮ ᱟᱢ ᱫᱚ ᱢᱟᱹᱱᱢᱤ᱾ ᱰᱟᱠᱛᱟᱨ ᱠᱷᱚᱱ ᱡᱟᱱ ᱚᱡᱷᱟ ᱜᱮ ᱱᱤᱛ ᱦᱚᱸᱢ ᱯᱟᱹᱛᱭᱟᱹᱣ ᱮᱱᱟ ᱡᱟᱹᱥᱛᱤ᱾ ᱢᱟᱨᱟᱝ ᱵᱚᱭᱦᱟ ᱨᱤᱠᱟᱹ ᱞᱮᱫᱟᱭ ᱦᱟᱥᱯᱟᱛᱟᱞ ᱨᱮᱜᱮ ᱨᱟᱱ᱾ ᱟᱯᱟᱛ ᱛᱮᱭᱟᱜ ᱢᱚᱱᱮ ᱨᱮᱫᱚ ᱰᱟᱠᱛᱟᱨ ᱠᱷᱚᱱ ᱦᱚᱸ ᱢᱟᱨᱟᱝ ᱜᱮᱭᱟᱭ ᱡᱟᱱ᱾ ᱰᱟᱠᱛᱟᱨ ᱵᱤᱨᱩᱫ ᱨᱩᱠᱷᱤᱭᱟᱹ ᱠᱟᱛᱮ ᱤᱫᱤ ᱠᱮᱫᱮᱭᱟ ᱠᱚ ᱚᱡᱷᱟ ᱴᱷᱮᱱ᱾ ᱩᱱ ᱨᱮᱜᱮ ᱥᱤᱵᱩᱣᱟᱜ ᱦᱚᱲᱢᱚ ᱫᱚ ᱟᱨᱦᱚᱸ ᱠᱟᱹᱦᱤᱞ ᱤᱫᱤᱭᱮᱱ᱾ ᱨᱩᱜᱤ ᱧᱟᱢ ᱠᱟᱛᱮ ᱡᱟᱱ ᱚᱡᱷᱟ ᱡᱷᱟᱲᱯᱷᱩᱸᱠ ᱜᱮ ᱞᱟᱦᱟᱭ᱾ ᱠᱟᱴᱟᱱ ᱪᱷᱤᱴᱟᱹᱱ ᱦᱚᱸᱭ ᱠᱟᱹᱢᱤ ᱠᱮᱫᱟ ᱟᱡᱠᱟᱨ ᱢᱚᱛᱚ ᱱᱟᱯᱟᱭ᱾ ᱡᱷᱟᱲᱯᱷᱩᱸᱠ ᱠᱟᱴᱟᱱ ᱪᱷᱤᱴᱟᱹᱱ ᱵᱟᱝ ᱞᱟᱜᱟᱣ ᱞᱮᱱ ᱠᱟᱹᱢᱤ ᱨᱮ᱾ ᱥᱤᱵᱩ ᱛᱟᱦᱩᱸᱭ ᱠᱟᱹᱦᱤᱞ ᱮᱱᱟ ᱵᱤᱥ ᱢᱮᱱᱟᱜ ᱛᱮ ᱦᱚᱲᱢᱚ ᱨᱮ᱾ ᱥᱤᱵᱩᱣᱟᱜ ᱦᱟᱞᱚᱛ ᱟᱸᱜᱚᱪ ᱠᱟᱛᱮ ᱢᱟᱨᱟᱝ ᱵᱚᱭᱦᱟ ᱫᱚ ᱞᱟᱦᱟᱭᱮᱱᱟᱭ᱾ ᱢᱚᱱᱮ ᱨᱮᱱᱟᱜ ᱥᱤᱠᱷᱱᱟᱹᱛ ᱮᱞᱟᱝ ᱛᱮ ᱢᱟᱨᱟᱝ ᱦᱟᱥᱯᱟᱛᱟᱞ ᱥᱮᱫ ᱜᱮ ᱢᱚᱦᱰᱟ ᱞᱮᱱᱟᱭ᱾ ᱰᱩᱞᱩᱝ ᱜᱟᱹᱰᱤ ᱧᱟᱢ ᱠᱟᱛᱮ ᱢᱟᱨᱟᱝ ᱦᱟᱥᱯᱟᱛᱟᱞ ᱠᱚ ᱤᱫᱤ ᱠᱮᱫᱮᱭᱟ᱾ ᱨᱟᱱ ᱢᱩᱨᱜᱟᱹᱱ ᱮᱵᱷᱤᱮᱥ ᱥᱟᱱᱟᱢᱟᱜ ᱜᱮᱠᱚ ᱮᱢᱟᱫᱮᱭᱟ᱾ ᱦᱚᱲᱢᱚ ᱛᱟᱦᱮᱸ ᱠᱟᱱ ᱛᱟᱭᱟ ᱥᱮᱸᱜᱮᱞ ᱞᱮᱠᱟ ᱞᱚᱞᱚ, ᱢᱮᱫ ᱫᱚ ᱛᱟᱹᱦᱩ ᱜᱮ ᱟᱨᱟᱜ᱾ ᱥᱤᱵᱩ ᱧᱮᱞ ᱠᱟᱛᱮ ᱡᱟᱦᱟᱸ ᱞᱮᱠᱟᱱ ᱦᱚᱲ ᱜᱮ ᱵᱩᱡᱷᱟᱹᱣ ᱢᱮᱭᱟ ᱨᱟᱨᱟᱜ᱾ ᱨᱟᱱ ᱢᱩᱨᱜᱟᱹᱱ ᱰᱟᱭᱟᱞᱤᱥᱤᱥ ᱢᱤᱫ ᱪᱟᱸᱫᱚ ᱯᱩᱨᱟᱹᱣ ᱮᱱᱟ, ᱥᱟᱱᱟᱢ ᱠᱚ ᱧᱟᱢ ᱠᱟᱛᱮ ᱥᱤᱵᱩᱭ ᱵᱮᱥ ᱨᱩᱣᱟᱹᱲ ᱮᱱᱟ᱾ ᱥᱤᱵᱩ ᱵᱮᱥ ᱠᱟᱛᱮ ᱥᱤᱵᱩ ᱟᱯᱟᱛ ᱞᱩᱛᱩᱨ ᱨᱮ ᱯᱮᱴᱮᱨ ᱮᱱᱟ᱾ ᱦᱟᱥᱯᱟᱛᱟᱞ ᱠᱷᱚᱱ ᱨᱳᱜᱤ ᱫᱚ ᱛᱤᱥ ᱦᱚᱸ ᱚᱡᱷᱟ ᱴᱷᱮᱱ ᱵᱟᱹᱧ ᱤᱫᱤᱭᱮᱭᱟ᱾ ᱡᱚᱦᱟᱨ᱾ ᱱᱚᱣᱟ ᱚᱱᱚᱬᱦᱮ ᱛᱟᱞᱟᱨᱮ ᱢᱤᱫᱴᱮᱱ ᱜᱮ ᱥᱟᱸᱫᱮᱥ, ᱚᱱᱠᱟᱱ ᱵᱤᱧ ᱜᱮᱨ ᱜᱷᱚᱴᱚᱱᱟ ᱜᱷᱚᱴᱟᱣ ᱞᱮᱱᱠᱷᱟᱱ ᱚᱡᱷᱟ ᱴᱷᱮᱱ ᱫᱚ ᱟᱞᱚᱵᱚᱱ ᱪᱟᱞᱟᱜ ᱢᱟ, ᱚᱠᱛᱚ ᱟᱞᱚᱵᱚᱱ ᱯᱚᱞᱚᱢ ᱢᱟ, ᱡᱤᱣᱤ ᱟᱞᱚᱵᱚᱱ ᱱᱟᱥᱟᱣ ᱦᱚᱪᱚᱭ ᱢᱟ, ᱥᱚᱨᱟᱥᱚᱨᱤ ᱦᱟᱥᱯᱟᱛᱟᱞ ᱛᱮᱜᱮ ᱵᱚᱱ ᱪᱟᱞᱟᱜ ᱢᱟ᱾ ᱡᱚᱦᱟᱨ᱾ ᱥᱟᱨᱦᱟᱣ ᱜᱮ᱾ ᱟᱹᱰᱤ ᱫᱩᱠ ᱥᱟᱞᱟᱜ ᱵᱟᱲᱟᱭ ᱦᱚᱪᱚ ᱦᱩᱭᱩᱜ ᱠᱟᱱᱟ, ᱚᱠᱛᱚ ᱫᱚ ᱠᱚᱢ ᱜᱮ ᱛᱟᱵᱚᱱᱟ, ᱚᱱᱟ ᱞᱮᱠᱟᱛᱮ ᱠᱟᱛᱷᱟ ᱫᱚ ᱱᱚᱰᱮ ᱠᱷᱚᱱ ᱫᱚ ᱵᱟᱹᱲᱛᱤ ᱫᱚ ᱟᱞᱚᱵᱚᱱ ᱟᱛᱨᱮᱭ ᱢᱟ, ᱪᱮᱫᱟᱜ ᱵᱟᱝ ᱥᱮ ᱟᱹᱰᱤ ᱥᱟᱸᱜᱮ ᱯᱨᱳᱜᱨᱟᱢ ᱢᱮᱱᱟᱜᱼᱟ ᱮᱵᱚᱝ 5ᱴᱟ ᱯᱚᱨᱮ ᱫᱚ 1 ᱥᱮᱠᱮᱱᱰ ᱦᱚᱸ ᱥᱚᱢᱚᱭ ᱵᱟᱵᱚᱱ ᱧᱟᱢᱟ᱾ ᱚᱱᱟ ᱫᱤᱥᱟᱹ ᱠᱟᱛᱮ ᱠᱤᱱᱛᱩ ᱟᱵᱚ ᱯᱨᱳᱜᱨᱟᱢ ᱵᱚᱱ, ᱟᱵᱚ ᱠᱟᱛᱷᱟ ᱵᱚᱱ ᱞᱟᱹᱭᱟ ᱟᱨ ᱟᱵᱚ ᱚᱱᱠᱟ ᱞᱮᱠᱟ ᱯᱨᱳᱜᱨᱟᱢ ᱵᱚᱱ ᱠᱚᱨᱟᱣ ᱤᱫᱤᱭᱟ᱾ ᱱᱤᱭᱟᱹ ᱛᱟᱭᱚᱢ ᱫᱚ ᱯᱚᱨᱚᱢᱮᱥᱣᱚᱨ ᱢᱩᱨᱢᱩ ᱵᱟᱸᱠᱩᱲᱟ ᱠᱷᱚᱱ᱾ ᱟᱨ 20-25 ᱞᱟᱭᱤᱱ ᱢᱚᱫᱽᱫᱷᱮ ᱜᱮ ᱚᱱᱚᱬᱦᱮ ᱫᱚ ᱞᱟᱹᱭ ᱛᱟᱵᱚᱱ ᱯᱮ, ᱵᱟᱨᱭᱟ ᱯᱮᱭᱟ ᱚᱱᱚᱬᱦᱮ ᱞᱟᱹᱭ ᱨᱮᱱᱟᱜ ᱟᱞᱚᱯᱮ ᱠᱩᱨᱩᱢᱩᱴᱩᱭᱟ᱾ ᱟᱨ ᱡᱟᱦᱟᱸᱭ ᱠᱚ ᱥᱟᱱᱛᱟᱲ ᱦᱚᱲ ᱠᱚᱵᱚᱱ ᱦᱮᱡ ᱟᱠᱟᱱ ᱫᱟ, ᱟᱞᱚᱯᱮ ᱛᱤᱸᱜᱩ ᱵᱟᱲᱟᱭ ᱛᱟᱵᱚᱱᱟ, ᱪᱮᱭᱟᱨ ᱠᱚ ᱢᱮᱱᱟᱜᱼᱟ, ᱚᱸᱰᱮ ᱪᱮᱭᱟᱨ ᱨᱮ ᱫᱩᱲᱩᱵ ᱦᱩᱭᱩᱜᱼᱟ, ᱵᱟᱠᱷᱟᱱ ᱟᱠᱷᱲᱟ ᱫᱚ ᱚᱠᱟ ᱞᱮᱠᱟ ᱪᱚᱝ ᱦᱟᱭᱛᱟ ᱦᱚᱭᱛᱳ ᱜᱮ ᱵᱩᱡᱷᱟᱹᱜ ᱠᱟᱱᱟ᱾ ᱡᱟᱦᱟᱸᱭ ᱠᱚ ᱢᱟᱹᱭ ᱛᱟᱠᱚ ᱥᱮ ᱮᱴᱟᱜ ᱠᱚ ᱵᱳᱭ ᱢᱮᱞᱟ ᱧᱮᱞ ᱥᱮ ᱟᱠᱷᱲᱟ ᱧᱮᱞ ᱵᱟᱲᱟ ᱦᱮᱡ ᱠᱟᱱᱟ, ᱛᱤᱸᱜᱩ ᱛᱤᱸᱜᱩ ᱫᱚ ᱵᱟᱝ, ᱪᱮᱭᱟᱨ ᱦᱮᱱᱟᱜᱼᱟ, ᱚᱸᱰᱮ ᱵᱚᱱ ᱫᱩᱲᱩᱵᱼᱟ᱾ ᱱᱤᱭᱟᱹ ᱫᱚ ᱦᱩᱭᱩᱜ ᱠᱟᱱᱟ ᱯᱚᱨᱚᱢᱮᱥᱣᱚᱨ ᱢᱩᱨᱢᱩ, ᱢᱟᱱᱮ ᱥᱩᱵᱷᱟᱥ ᱦᱟᱸᱥᱫᱟ ᱟᱨ ᱵᱤᱯᱞᱚᱵ ᱥᱚᱨᱮᱱ᱾ ᱱᱚᱣᱟ ᱚᱱᱚᱞᱤᱭᱟᱹ ᱦᱮᱞᱢᱮᱞ ᱨᱮ ᱥᱮᱴᱮᱨ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ ᱟᱨ ᱥᱟᱨᱦᱟᱣ ᱵᱟᱲᱟᱭ ᱦᱚᱪᱚ ᱠᱟᱛᱮ ᱢᱤᱫᱴᱟᱝ ᱚᱱᱚᱬᱦᱮᱧ ᱯᱟᱲᱦᱟᱣ ᱟᱸᱡᱚᱢ ᱟᱵᱚᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱰᱮᱥᱴᱤᱱᱮᱥᱚᱱ᱾ ᱦᱟᱱᱮ ᱠᱩᱞᱦᱤ ᱫᱷᱩᱲᱤ ᱨᱮ ᱠᱮᱸᱫᱽᱨᱮᱡ ᱵᱚᱞ ᱮᱱᱮᱡ ᱠᱷᱚᱱ ᱟᱹᱛᱩ ᱨᱮᱱᱟᱜ ᱤᱛᱩᱱ ᱟᱥᱲᱟ, ᱢᱟᱪᱮᱫ ᱜᱚᱢᱠᱮᱭᱟᱜ ᱡᱩᱨᱩᱞ ᱢᱮᱫ ᱮᱲᱟᱣ ᱠᱟᱛᱮ ᱠᱩᱲᱤᱫ ᱨᱟᱢᱟ ᱵᱤᱞᱤ ᱡᱚᱢ, ᱠᱚᱲᱟ ᱵᱟᱝ ᱦᱩᱭ ᱞᱮᱱ ᱨᱮ ᱡᱟᱸᱜᱟ ᱛᱷᱚᱯᱟ, ᱤᱰᱤ ᱠᱚᱨᱮ ᱢᱟᱪᱮᱫ ᱜᱚᱢᱠᱮᱭᱟᱜ ᱪᱷᱤᱴᱠᱟᱹᱨᱤ ᱧᱩᱨᱩ, ᱦᱟᱯ ᱯᱮᱱᱴ ᱵᱟᱹᱜᱤ ᱠᱟᱛᱮ ᱰᱷᱤᱞᱚᱝ ᱰᱷᱚᱞᱚᱝ ᱯᱟᱛᱞᱩᱱ, ᱢᱟᱨᱟᱝ ᱥᱠᱩᱞ ᱨᱮᱱᱟᱜ ᱥᱟᱺᱜᱤᱧ ᱦᱚᱨ, ᱛᱟᱲᱟᱢ ᱤᱫᱤ ᱛᱟᱲᱟᱢ ᱟᱹᱜᱩ, ᱢᱟᱨᱟᱝ ᱥᱠᱩᱞ ᱫᱮᱭᱟ ᱠᱟᱛᱮ ᱥᱟᱺᱜᱤᱧ ᱠᱚᱞᱮᱡᱽ ᱦᱳᱥᱴᱮᱞ, ᱢᱟᱨᱮ ᱜᱟᱛᱮ ᱠᱚ ᱵᱟᱹᱜᱤ ᱠᱟᱛᱮ ᱱᱟᱣᱟ ᱱᱟᱣᱟ ᱜᱟᱛᱮ ᱠᱚ ᱛᱩᱞᱩᱡ ᱫᱩᱲᱩᱵ ᱛᱤᱸᱜᱩᱱ, ᱚᱞᱚᱜ ᱯᱟᱲᱦᱟᱣ, ᱠᱷᱮᱞ ᱡᱚᱝ, ᱠᱚᱞᱮᱡᱽ ᱦᱳᱥᱴᱮᱞ ᱵᱟᱹᱜᱤ ᱠᱟᱛᱮ ᱟᱨᱦᱚᱸ ᱥᱟᱺᱜᱤᱧ ᱱᱟᱜᱟᱨ ᱠᱚᱞᱮᱡᱽ ᱦᱳᱥᱴᱮᱞ, ᱱᱟᱣᱟ ᱜᱟᱛᱮ᱾ ᱥᱠᱩᱞ ᱠᱚᱞᱮᱡᱽ ᱨᱮᱱᱟᱜ ᱵᱮᱧᱪ ᱯᱟᱹᱴᱤᱭᱟᱹ ᱯᱟᱨᱚᱢ ᱠᱟᱛᱮ ᱢᱟᱪᱮᱫ ᱜᱚᱢᱠᱮ ᱞᱟᱹᱜᱤᱫ ᱨᱟᱥᱟ ᱫᱚᱦᱚ ᱨᱮᱱᱟᱜ ᱴᱮᱸᱰᱟᱨ ᱢᱟᱹᱪᱤ ᱨᱮ ᱠᱷᱟᱱ ᱛᱟᱝ ᱨᱮ ᱟᱭᱛᱟᱱ ᱵᱩᱡᱽ ᱠᱟᱛᱮ ᱡᱮᱜᱮᱛ ᱵᱤᱨᱫᱟᱹᱜᱟᱲ ᱨᱮᱱᱟᱜ ᱜᱟᱱᱟᱰᱤ ᱦᱚᱸ ᱜᱟᱭᱜᱚᱢ ᱛᱚᱨᱟ᱾ ᱡᱮᱞᱮᱧ ᱛᱟᱲᱟᱢ ᱦᱚᱨ ᱨᱮ ᱛᱤᱱᱟᱹᱜ ᱠᱩᱠᱢᱩ, ᱛᱤᱱᱟᱹᱜ ᱮᱫᱮᱞ ᱢᱩᱨᱩᱫ ᱵᱟᱦᱟ ᱟᱠᱟᱱ ᱯᱷᱟᱹᱜᱩᱱ ᱫᱤᱥᱟᱹᱛᱮ᱾ ᱯᱩᱨᱩᱭ ᱯᱩᱨᱩᱭ ᱤᱪᱟᱹᱜ ᱵᱟᱦᱟ, ᱫᱚᱸᱜᱚᱭ ᱫᱚᱸᱜᱚᱭ ᱟᱴᱮᱱ ᱵᱟᱦᱟ ᱨᱮᱱᱟᱜ ᱥᱚ ᱢᱩ ᱯᱮᱨᱮᱡ ᱚᱴᱟᱝ ᱢᱮᱥᱟ ᱟᱠᱟᱱ᱾ ᱪᱮᱬᱮ ᱠᱚᱣᱟᱜ ᱪᱮᱨᱚ ᱵᱮᱨᱚ, ᱠᱩᱦᱩ ᱠᱚᱭᱮᱞ ᱟᱲᱟᱝ, ᱛᱟᱨᱠᱚ ᱛᱟᱹᱯᱤᱧ ᱢᱮᱥᱟ ᱟᱠᱟᱱ᱾ ᱵᱩᱨᱩ ᱫᱷᱟᱥᱱᱟ ᱠᱚᱨᱮ ᱤᱧᱟᱹᱜ ᱢᱚᱱ ᱚᱱᱛᱚᱨ ᱡᱤᱣᱤ ᱨᱮᱦᱚᱸ ᱠᱩᱠᱢᱩ ᱥᱤᱨᱡᱟᱹᱣ ᱟᱠᱟᱫ ᱵᱩᱨᱩ ᱡᱷᱟᱨᱱᱟ ᱞᱤᱸᱜᱤᱱ ᱫᱟᱜ᱾ ᱛᱟᱲᱟᱢ ᱨᱮ, ᱡᱤᱨᱟᱹᱜ ᱨᱮ, ᱡᱟᱹᱯᱤᱫ ᱨᱮ, ᱡᱟᱹᱯᱤᱫ ᱮᱵᱷᱮᱱ ᱠᱚᱨᱮ ᱠᱩᱠᱢᱩᱧ ᱧᱮᱞ ᱞᱮᱫ᱾ ᱦᱟᱡᱟᱨ ᱵᱷᱤᱲ ᱛᱟᱞᱟᱨᱮ ᱠᱩᱠᱢᱩᱧ ᱯᱟᱸᱡᱟ ᱟᱠᱟᱫ᱾ ᱤᱧ ᱨᱮᱱ ᱠᱩᱠᱢᱩ ᱠᱚ ᱢᱤᱞᱟᱹᱣ ᱫᱚᱦᱲᱟ ᱟᱠᱟᱫ ᱠᱩᱠᱢᱩ ᱨᱮᱱᱟᱜ ᱯᱟᱺᱰᱩ ᱥᱟᱠᱟᱢ ᱥᱟᱶ᱾ ᱢᱤᱫ ᱡᱟᱸᱜᱟ ᱵᱟᱨ ᱡᱟᱸᱜᱟ ᱛᱟᱲᱟᱢ ᱛᱟᱲᱟᱢ ᱛᱮ ᱱᱮᱥ 1999 ᱥᱟᱹᱦᱤᱛ ᱛᱮᱦᱮᱧ 24 ᱟᱥᱟᱲ ᱥᱟᱥᱟᱝ ᱜᱟᱵᱟᱱ ᱥᱟᱹᱲᱤ ᱛᱮ ᱵᱟᱸᱫᱮ ᱠᱟᱛᱮ ᱤᱧ ᱯᱟᱱᱛᱮ ᱨᱮᱢ ᱛᱤᱸᱜᱩ ᱟᱠᱟᱱ ᱤᱧᱤᱡ ᱠᱩᱠᱢᱩ ᱠᱚᱭᱮᱞ, ᱯᱟᱞᱮᱱ ᱟᱢ ᱜᱮ᱾ ᱰᱷᱟᱠ ᱴᱟᱢᱟᱠ ᱨᱮᱜᱽᱲᱟ ᱛᱟᱞᱟᱨᱮ ᱥᱩᱞᱛᱟᱹ ᱥᱮᱸᱜᱮᱞ ᱥᱟᱹᱠᱷᱤ ᱠᱟᱛᱮ ᱵᱟᱨᱭᱟ ᱚᱱᱛᱚᱨ, ᱵᱟᱨᱭᱟ ᱡᱤᱣᱤ ᱚᱱᱛᱚᱨ ᱛᱟᱞᱟ ᱨᱮᱱᱟᱜ ᱠᱚᱢᱵᱤᱱᱮᱥᱚᱱ, ᱡᱟᱹᱱᱤᱡ ᱠᱷᱟᱱ ᱱᱚᱣᱟ ᱜᱮ ᱤᱧᱟᱹᱜ ᱠᱚᱭᱚᱜ ᱫᱟᱨᱟᱢ ᱰᱮᱥᱴᱤᱱᱮᱥᱚᱱ᱾ ᱡᱚᱦᱟᱨ᱾ ᱟᱸᱡᱚᱢ ᱠᱮᱫᱟ ᱵᱚᱱ ᱚᱱᱚᱬᱦᱮ, ᱟᱸᱡᱚᱢᱟᱜ ᱵᱚᱱᱟᱭ ᱯᱚᱨᱢᱮᱥᱚᱨ ᱢᱩᱨᱢᱩ᱾ ᱟᱭᱢᱟ ᱥᱟᱨᱦᱟᱣ ᱜᱚᱢᱠᱮ᱾ ᱱᱤᱭᱟᱹ ᱛᱟᱭᱚᱢ ᱫᱚᱧ ᱫᱮᱞᱟᱣᱟᱭᱟ ᱱᱚᱝᱠᱟᱱ ᱢᱤᱫ ᱚᱱᱚᱬᱦᱤᱭᱟᱹ, ᱡᱟᱦᱟᱸᱭ ᱫᱚ ᱚᱱᱚᱬᱦᱮ ᱞᱮᱠᱟᱛᱮ ᱫᱚ ᱩᱱᱟᱹᱜ ᱫᱚ ᱵᱟᱵᱚᱱ ᱵᱟᱲᱟᱭ ᱨᱮᱦᱚᱸ ᱚᱱᱚᱬᱦᱮ ᱫᱚᱭ ᱚᱞ ᱜᱮᱭᱟ, ᱡᱟᱦᱟᱸᱭᱟᱜ ᱟᱲᱟᱝ ᱛᱮ ᱜᱚᱴᱟ ᱨᱮᱱ ᱦᱚᱲ ᱠᱚ ᱡᱟᱣᱨᱟᱜᱼᱟ, ᱡᱩᱢᱤᱫᱚᱜᱼᱟ, ᱡᱟᱦᱟᱸᱭᱟᱜ ᱟᱲᱟᱝ ᱛᱮ ᱵᱤᱨᱟᱹᱫᱟᱹᱞᱤ ᱠᱚᱠᱚ ᱵᱚᱛᱚᱨᱚᱜᱼᱟ, ᱚᱱᱠᱟᱱ ᱢᱤᱫ ᱚᱱᱚᱬᱦᱤᱭᱟᱹ ᱢᱟᱱᱚᱛᱟᱱ ᱵᱤᱯᱞᱚᱵ ᱥᱚᱨᱮᱱ, ᱨᱟᱭᱯᱩᱨ᱾ পুস্তক ক্রয় করতে এসেছেন, তাদের কাছে অনুরোধ, আপনারা দপ্তরের কাছে এই পুস্তক ক্রয় করবেন। ᱛᱮᱦᱮᱧ ᱵᱟᱸᱠᱩᱲᱟ ᱵᱳᱭ ᱢᱮᱞᱟ ᱨᱮ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢ ᱢᱚᱧᱪᱚ ᱨᱮ ᱡᱟᱦᱟᱸ ᱥᱟᱶᱦᱮᱫ ᱟᱠᱷᱲᱟ ᱦᱩᱭᱩᱜ ᱠᱟᱱ ᱫᱚ, ᱱᱚᱰᱮ ᱥᱟᱱᱟᱢ ᱢᱟᱱᱚᱛᱟᱱ ᱠᱚ, ᱥᱟᱱᱟᱢ ᱠᱚᱜᱮ ᱟᱸᱡᱚᱢᱤᱭᱟᱹ ᱠᱚ, ᱚᱱᱚᱬᱦᱤᱭᱟᱹ ᱠᱚ, ᱥᱟᱶᱦᱮᱫ ᱪᱟᱨᱪᱟᱭᱤᱭᱟᱹ ᱠᱚ, ᱥᱟᱶᱦᱮᱫ ᱫᱚᱨᱚᱫᱤᱭᱟᱹ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱡᱤᱣᱤ ᱜᱟᱹᱦᱤᱨ ᱥᱟᱨᱦᱟᱣ ᱡᱚᱦᱟᱨ᱾ ᱟᱹᱰᱤ ᱠᱷᱟᱴᱚ ᱢᱟᱪᱷᱟ ᱛᱮᱜᱮ, ᱚᱠᱛᱚ ᱠᱚ ᱵᱟᱹᱱᱩᱜᱼᱟ, ᱟᱹᱰᱤ ᱠᱷᱟᱴᱚ ᱢᱟᱪᱷᱟ ᱛᱮᱜᱮ ᱢᱤᱫᱴᱟᱝ ᱦᱩᱰᱤᱧ ᱢᱟᱪᱷᱟ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱹᱢᱤ ᱜᱮ ᱫᱷᱚᱨᱚᱢ᱾ ᱟᱢ ᱫᱚ ᱡᱩᱣᱟᱹᱱ ᱫᱩᱲᱩᱵ ᱛᱷᱤᱨ ᱨᱮ, ᱟᱢ ᱫᱚ ᱡᱩᱣᱟᱹᱱ ᱦᱟᱴ ᱨᱮ ᱯᱟᱛᱟ ᱨᱮ, ᱟᱢ ᱫᱚ ᱡᱩᱣᱟᱹᱱ ᱚᱠᱛᱚ ᱱᱟᱥᱟᱣ ᱨᱮ, ᱟᱢ ᱫᱚ ᱡᱩᱣᱟᱹᱱ ᱩᱫᱽᱢᱟᱹ ᱫᱟᱬᱟᱱ ᱨᱮ᱾ ᱩᱭᱦᱟᱹᱨ ᱢᱮᱥᱮ ᱡᱩᱣᱟᱹᱱ ᱦᱟᱱᱮ ᱥᱮᱫᱟᱭ ᱠᱟᱛᱷᱟ, ᱥᱩᱲᱩ ᱠᱩᱡ ᱵᱤᱨ ᱵᱷᱤᱛᱤᱨ ᱪᱟᱢᱯᱟᱠᱤᱭᱟᱹ ᱵᱟᱲᱮ ᱵᱩᱴᱟᱹ ᱨᱮᱱᱟᱜ ᱠᱟᱹᱦᱱᱤ᱾ ᱯᱤᱞᱪᱩ ᱦᱚᱯᱚᱱ ᱠᱚ ᱥᱟᱶ ᱯᱤᱞᱪᱩ ᱦᱚᱯᱚᱱ ᱮᱨᱟ ᱠᱚ ᱧᱟᱯᱟᱢ ᱞᱮᱱ ᱨᱮ, ᱡᱩᱣᱟᱹᱱ ᱩᱢᱮᱨ ᱨᱮᱭᱟᱜ ᱠᱷᱚᱡᱽ ᱛᱮ ᱵᱟᱝ ᱵᱟᱲᱟᱭ ᱨᱟᱹᱥᱠᱟᱹ ᱛᱮ ᱛᱷᱩᱛᱤ ᱨᱚᱯᱚᱲ ᱥᱟᱱᱟ ᱞᱮᱫ ᱠᱚᱣᱟ᱾ ᱠᱩᱲᱤ ᱠᱚᱫᱚ ᱨᱮᱭᱟᱲ ᱠᱟᱸᱰᱟ ᱠᱤᱛᱟᱹ ᱠᱟᱹᱰᱷᱩᱢ, ᱠᱚᱲᱟ ᱠᱚᱫᱚ ᱦᱮᱸᱥᱮᱞ ᱯᱟᱭᱲᱟ ᱠᱚᱪᱮ ᱠᱟᱲᱯᱟ ᱪᱤᱱᱦᱟᱹ ᱛᱮ ᱡᱟᱹᱛᱤ ᱯᱟᱹᱨᱤᱥ ᱠᱚ ᱥᱚᱫᱚᱨ ᱞᱮᱫᱟ᱾ ᱠᱟᱹᱢᱤ ᱨᱮᱭᱟᱜ ᱪᱤᱱᱦᱟᱹ ᱛᱮ, ᱠᱟᱹᱢᱤ ᱨᱮᱭᱟᱜ ᱜᱚᱨᱚᱵ ᱛᱮ ᱩᱯᱨᱩᱢ ᱞᱮᱱᱟ ᱠᱚ ᱟᱯᱟᱱ ᱟᱹᱯᱤᱱ᱾ ᱩᱭᱦᱟᱹᱨ ᱢᱮ ᱡᱩᱣᱟᱹᱱ, ᱯᱟᱸᱡᱟᱭ ᱢᱮ ᱛᱮᱛᱮᱫ, ᱛᱚᱞᱟᱥ ᱢᱮ ᱥᱟᱹᱨᱭᱟᱹ, ᱠᱟᱹᱢᱤ ᱪᱤᱱᱦᱟᱹ ᱛᱮ ᱩᱯᱨᱩᱢ ᱨᱮᱭᱟᱜ ᱜᱟᱹᱦᱤᱨ ᱫᱤᱥᱟᱹ᱾ ᱫᱤᱥᱟᱹ ᱫᱚᱦᱚᱭ ᱢᱮ, ᱠᱟᱹᱢᱤ ᱜᱮ ᱫᱷᱚᱨᱚᱢ, ᱠᱟᱹᱢᱤ ᱛᱮᱜᱮ ᱢᱟᱹᱱᱢᱤ ᱠᱚ ᱢᱟᱨᱟᱝᱚᱜᱼᱟ, ᱠᱟᱹᱢᱤ ᱛᱮᱜᱮ ᱢᱟᱹᱱᱢᱤ ᱠᱚ ᱡᱤᱛᱠᱟᱹᱨᱚᱜᱼᱟ, ᱡᱤᱣᱤ ᱨᱮ ᱥᱩᱠ, ᱦᱚᱲᱢᱚ ᱨᱮ ᱥᱟᱶᱟᱨ ᱦᱤᱡᱩᱜᱼᱟ, ᱢᱚᱱᱮ ᱨᱮ ᱨᱟᱹᱥᱠᱟᱹ, ᱚᱱᱛᱚᱨ ᱨᱮ ᱫᱩᱞᱟᱹᱲ ᱥᱟᱨᱥᱟᱜᱼᱟ᱾ ᱫᱤᱥᱟᱹ ᱫᱚᱦᱚᱭ ᱢᱮ, ᱠᱟᱹᱢᱤ ᱜᱮ ᱫᱷᱚᱨᱚᱢ᱾ ᱥᱟᱱᱟᱢ ᱠᱚᱜᱮ ᱡᱚᱦᱟᱨ᱾ ᱟᱹᱰᱤ ᱥᱟᱸᱜᱮ ᱥᱟᱨᱦᱟᱣ ᱵᱟᱹᱵᱩ ᱵᱤᱯᱞᱚᱵ ᱥᱚᱨᱮᱱ᱾ ᱡᱟᱦᱟᱸ ᱞᱮᱠᱟ ᱨᱚᱲ, ᱚᱱᱠᱟᱜᱮ ᱛᱷᱩᱛᱤ, ᱚᱱᱠᱟᱜᱮ ᱚᱱᱚᱬᱦᱮ᱾ ᱱᱚᱣᱟ ᱛᱷᱚᱠ ᱨᱮᱱ ᱚᱱᱚᱬᱦᱤᱭᱟᱹ ᱠᱚᱫᱚ ᱠᱚ ᱞᱟᱹᱭ ᱯᱩᱨᱟᱹᱣ ᱠᱮᱫ ᱛᱟᱵᱚᱱᱟ᱾ ᱟᱫᱚ ᱟᱯᱮ ᱫᱚ ᱥᱟᱢᱟᱝ ᱨᱮ ᱡᱟᱦᱟᱸ ᱯᱮᱲᱟ ᱢᱟᱹᱪᱤ ᱦᱮᱱᱟᱜ, ᱚᱸᱰᱮ ᱫᱩᱲᱩᱵ ᱛᱟᱵᱚᱱ ᱯᱮ᱾ ᱱᱚᱣᱟ ᱛᱟᱭᱚᱢ ᱡᱟᱦᱟᱸᱭ ᱠᱚᱠᱚ ᱥᱮᱴᱮᱨᱚᱜ ᱛᱟᱵᱚᱱᱟ, ᱩᱱᱠᱩ ᱠᱚᱫᱚ ᱦᱚᱦᱚ ᱦᱩᱭᱩᱜ ᱠᱟᱱᱟ, ᱫᱮᱞᱟ ᱱᱚᱰᱮ ᱦᱤᱡᱩᱜ ᱛᱟᱵᱚᱱ ᱯᱮ᱾ ᱨᱟᱭᱯᱩᱨ ᱠᱷᱚᱱᱮ ᱥᱚᱦᱚᱨ ᱥᱮᱴᱮᱨ ᱟᱠᱟᱱᱟ ᱢᱟᱞᱟᱯᱚᱛᱟᱢ ᱢᱟᱱᱰᱤ, ᱵᱟᱸᱠᱩᱲᱟ ᱠᱷᱚᱱ ᱠᱟᱨᱛᱤᱠ ᱢᱟᱱᱰᱤ, ᱵᱟᱸᱠᱩᱲᱟ ᱠᱷᱚᱱ ᱜᱮ ᱥᱭᱟᱢᱟᱯᱚᱫᱚ ᱢᱩᱨᱢᱩ ᱟᱨ ᱯᱨᱚᱯᱷᱮᱥᱚᱨ ᱥᱩᱱᱤᱞ ᱥᱚᱨᱮᱱ, ᱰᱚᱠᱴᱚᱨ ᱦᱚᱨᱤᱯᱚᱫᱚ ᱦᱮᱢᱵᱨᱚᱢ ᱵᱟᱸᱠᱩᱲᱟ, ᱥᱚᱞᱢᱟ ᱦᱮᱢᱵᱨᱚᱢ ᱵᱟᱸᱠᱩᱲᱟ ᱤᱭᱩᱱᱤᱵᱷᱟᱨᱥᱤᱴᱤ, ᱨᱟᱢᱞᱟᱞ ᱴᱩᱰᱩ ᱵᱟᱸᱠᱩᱲᱟ, ᱵᱤᱨᱮᱱᱫᱨᱚ ᱠᱤᱥᱠᱩ ᱨᱟᱭᱯᱩᱨ, ᱠᱨᱤᱥᱱᱚᱯᱚᱫᱚ ᱴᱩᱰᱩ ᱵᱟᱸᱠᱩᱲᱟ, ᱵᱤᱥᱣᱚᱡᱤᱛ ᱢᱟᱱᱰᱤ ᱵᱟᱸᱠᱩᱲᱟ ᱤᱭᱩᱱᱤᱵᱷᱟᱨᱥᱤᱴᱤ᱾ ᱟᱨ 1 ᱢᱤᱱᱤᱴ ᱜᱟᱱ ᱥᱚᱢᱚᱭ ᱚᱱᱟ ᱛᱟᱞᱟ ᱨᱮᱵᱚᱱ ᱦᱟᱛᱟᱣᱟ᱾ ᱱᱩᱠᱩ ᱡᱟᱦᱟᱸ ᱱᱚᱣᱟ ᱯᱚᱨᱮ ᱢᱤᱫᱴᱟᱝ ᱥᱮᱨᱮᱧ ᱦᱮᱱᱟᱜᱼᱟ, ᱚᱱᱟ ᱡᱚᱱᱛᱨᱚᱯᱟᱛᱤ 1 ᱢᱤᱱᱤᱴ ᱜᱟᱱ ᱥᱚᱢᱚᱭ ᱦᱟᱛᱟᱣ ᱠᱟᱛᱮ ᱚᱱᱟ ᱠᱚ ᱴᱮᱥᱴᱤᱝ ᱛᱟᱠᱚ ᱠᱚ᱾ ᱥᱩᱱᱤᱞ ᱵᱟᱨᱟ, ᱯᱨᱚᱯᱷᱮᱥᱚᱨ ᱥᱩᱱᱤᱞ ᱥᱚᱨᱮᱱ ᱟᱨ ᱥᱩᱱᱤᱞ ᱵᱚᱨᱚᱱ ᱥᱚᱨᱮᱱ, ᱟᱵᱮᱱ ᱵᱟᱱᱟ ᱦᱚᱲ ᱜᱮ ᱱᱚᱰᱮ ᱦᱤᱡᱩᱜ ᱵᱮᱱ᱾ ᱯᱨᱚᱯᱷᱮᱥᱚᱨ ᱥᱩᱱᱤᱞ ᱥᱚᱨᱮᱱ ᱟᱨ ᱥᱩᱱᱤᱞ ᱵᱚᱨᱚᱱ ᱥᱚᱨᱮᱱ, ᱵᱟᱸᱠᱩᱲᱟ, ᱟᱵᱮᱱ ᱱᱚᱰᱮ ᱦᱤᱡᱩᱜ ᱞᱟᱹᱜᱤᱫ ᱟᱨᱫᱟᱥ ᱦᱩᱭᱩᱜ ᱠᱟᱱᱟ᱾ ᱵᱟᱸᱠᱩᱲᱟ ᱡᱮᱞᱟ ᱫᱚ ᱚᱱᱚᱬᱦᱤᱭᱟᱹ ᱠᱚᱣᱟᱜ ᱡᱮᱞᱟ ᱠᱟᱱᱟ᱾ ᱡᱟᱦᱟᱸ ᱞᱮᱠᱟ ᱱᱟᱣᱟᱱ ᱚᱱᱚᱬᱦᱤᱭᱟᱹ ᱦᱮᱱᱟᱜ ᱟᱠᱟᱫ ᱠᱚᱣᱟ, ᱚᱱᱠᱟᱜᱮ ᱢᱟᱨᱮ ᱚᱱᱚᱬᱦᱤᱭᱟᱹ ᱦᱮᱱᱟᱜ ᱟᱠᱟᱫ ᱠᱚᱣᱟ᱾ ᱛᱮᱦᱮᱧ ᱟᱞᱮ ᱵᱚ ᱱᱚᱰᱮ ᱥᱚᱦᱚᱨ ᱥᱮᱴᱮᱨ ᱟᱠᱟᱱᱟ ᱠᱚ, ᱡᱟᱦᱟᱸᱭ ᱫᱚ ᱵᱷᱟᱨᱚᱛ ᱫᱤᱥᱚᱢ ᱨᱮᱱ ᱱᱤᱛᱚᱜ ᱚᱱᱚᱬᱦᱤᱭᱟᱹ ᱠᱚ ᱥᱮ ᱚᱱᱚᱞᱤᱭᱟᱹ ᱠᱚᱭ ᱰᱟᱦᱟᱨᱮᱫ ᱠᱚᱣᱟ, ᱜᱮᱢᱮᱨᱮᱫ ᱠᱚᱣᱟ᱾ ᱵᱷᱟᱨᱚᱛ ᱡᱟᱠᱟᱛ ᱚᱱᱚᱬᱦᱤᱭᱟᱹ ᱜᱟᱶᱛᱟ ᱨᱮᱱ ᱡᱟᱦᱟᱸᱭ ᱫᱚ ᱥᱚᱵᱷᱟᱯᱚᱛᱤ ᱞᱚᱠᱷᱢᱚᱱ ᱠᱤᱥᱠᱩ ᱞᱮᱠᱟᱱ ᱠᱚ, ᱱᱚᱰᱮ ᱥᱚᱦᱚᱨ ᱥᱮᱴᱮᱨ ᱢᱮᱱᱟᱜ ᱟᱠᱟᱫᱮᱭᱟ, ᱡᱟᱦᱟᱸ ᱫᱚ ᱵᱷᱟᱨᱚᱛ ᱫᱤᱥᱚᱢ ᱨᱮᱱᱟᱜ ᱥᱟᱦᱤᱛᱭᱚ ᱮᱠᱟᱰᱮᱢᱤ ᱨᱮᱱᱟᱜ, ᱚᱱᱟ ᱨᱮᱱ ᱡᱟᱦᱟᱸᱭ ᱥᱤᱨᱯᱟᱹᱭ ᱦᱟᱢᱮᱴ ᱠᱟᱫᱟ, ᱥᱟᱦᱤᱛᱭᱚ ᱮᱠᱟᱰᱮᱢᱤ ᱥᱤᱨᱯᱟᱹ ᱡᱚᱜᱚᱱᱱᱟᱛᱷ ᱥᱚᱨᱮᱱ, ᱚᱱᱠᱟᱜᱮ ᱟᱹᱰᱤ ᱢᱟᱨᱮ ᱚᱱᱚᱬᱦᱤᱭᱟᱹ ᱢᱤᱫᱴᱟᱝ ᱮᱥᱳᱥᱤᱭᱮᱴ ᱯᱨᱚᱯᱷᱮᱥᱚᱨ ᱰᱚᱠᱴᱚᱨ ᱚᱥᱤᱛ ᱥᱚᱨᱮᱱ ᱞᱮᱠᱟᱱ ᱠᱚ ᱢᱮᱱᱟᱜ ᱠᱟᱫᱮᱭᱟ, ᱥᱟᱨᱚᱫᱟ ᱯᱨᱚᱥᱟᱫᱽ ᱠᱤᱥᱠᱩ ᱞᱮᱠᱟᱱ ᱚᱱᱚᱬᱦᱤᱭᱟᱹ ᱠᱚᱣᱟᱜ ᱚᱱᱚᱬᱦᱮ ᱵᱚᱱ ᱟᱸᱡᱚᱢ ᱟᱵᱚᱱ᱾ ᱵᱟᱸᱠᱩᱲᱟ ᱡᱮᱞᱟ ᱫᱚ ᱚᱱᱚᱬᱦᱤᱭᱟᱹ ᱠᱚᱣᱟᱜ ᱡᱮᱞᱟ ᱠᱟᱱᱟ᱾ ᱪᱮᱫᱟᱜ ᱵᱟᱝ ᱥᱮ ᱵᱟᱸᱠᱩᱲᱟ ᱡᱮᱞᱟ ᱫᱚ ᱯᱩᱱ ᱯᱩᱱ ᱜᱚᱴᱮᱱ ᱚᱱᱚᱬᱦᱤᱭᱟᱹ ᱠᱚ ᱫᱤᱞᱞᱤ ᱥᱟᱦᱤᱛᱭᱚ ᱮᱠᱟᱰᱮᱢᱤ ᱠᱷᱚᱱ ᱥᱤᱨᱯᱟᱹ ᱠᱚ ᱦᱟᱢᱮᱴ ᱟᱠᱟᱫ ᱛᱟᱵᱚᱱᱟ᱾ ᱩᱱᱠᱩ ᱱᱚᱰᱮ ᱠᱚ ᱥᱚᱦᱚᱨ ᱟᱠᱟᱱ ᱫᱚᱠᱚ, ᱥᱮᱴᱮᱨ ᱟᱠᱟᱱ ᱫᱚᱠᱚ ᱵᱟᱸᱠᱩᱲᱟ ᱡᱮᱞᱟ ᱨᱮᱱᱟᱜ ᱜᱚᱨᱵᱚ, ᱥᱟᱱᱛᱟᱲ ᱠᱚᱣᱟᱜ ᱜᱚᱨᱵᱚ, ᱚᱱᱚᱬᱦᱤᱭᱟᱹ ᱠᱚᱣᱟᱜ ᱜᱚᱨᱵᱚ, ᱥᱟᱱᱛᱟᱲᱤ ᱯᱟᱹᱨᱥᱤ ᱛᱮ ᱨᱚᱲᱟᱱ ᱠᱚᱣᱟᱜ ᱜᱚᱨᱵᱚ᱾ ᱱᱚᱣᱟ ᱩᱱᱠᱩ ᱠᱚ ᱡᱟᱦᱟᱸᱭ ᱠᱚ ᱵᱷᱟᱨᱚᱛ ᱫᱤᱥᱚᱢ ᱨᱮᱱᱟᱜ ᱡᱟᱦᱟᱸ ᱥᱟᱦᱤᱛᱭᱚ ᱮᱠᱟᱰᱮᱢᱤ ᱢᱮᱱᱟᱜ, ᱫᱤᱞᱞᱤ ᱥᱟᱦᱤᱛᱭᱚ ᱮᱠᱟᱰᱮᱢᱤ ᱠᱷᱚᱱ ᱡᱟᱦᱟᱸᱭ ᱠᱚ ᱵᱟᱸᱠᱩᱲᱟ ᱡᱮᱞᱟ ᱨᱮᱱ ᱥᱤᱨᱯᱟᱹ ᱠᱚ ᱧᱟᱢ ᱟᱠᱟᱫ ᱛᱟᱵᱚᱱᱟ ᱚᱱᱚᱬᱦᱮ ᱚᱞ ᱠᱟᱛᱮ, ᱩᱱᱠᱩ ᱫᱚ ᱦᱩᱭᱩᱜ ᱠᱟᱱᱟ 2011 ᱥᱟᱞ ᱨᱮ ᱟᱫᱤᱛᱭᱚ ᱠᱩᱢᱟᱨ ᱢᱟᱱᱰᱤ, 2016 ᱥᱟᱞ ᱨᱮ ᱯᱚᱨᱤᱢᱚᱞ ᱦᱟᱸᱥᱫᱟ ᱡᱩᱵᱚ ᱯᱩᱨᱚᱥᱠᱟᱨ ᱮ ᱧᱟᱢ ᱟᱠᱟᱫ ᱛᱟᱵᱚᱱᱟ ᱫᱩ ᱜᱚᱴᱟᱝ ᱚᱱᱚᱬᱦᱮ ᱯᱩᱛᱷᱤ ᱠᱷᱟᱹᱛᱤᱨ᱾ 2020 ᱥᱟᱞ ᱨᱮ ᱚᱧᱡᱚᱞᱤ ᱠᱤᱥᱠᱩ ᱡᱩᱵᱚ ᱯᱩᱨᱚᱥᱠᱟᱨ ᱮ ᱧᱟᱢ ᱟᱠᱟᱫ ᱛᱟᱵᱚᱱᱟ ᱟᱸᱡᱽᱞᱮ ᱚᱱᱚᱬᱦᱮ ᱯᱩᱛᱷᱤ ᱚᱞ ᱠᱷᱟᱹᱛᱤᱨ᱾ ᱟᱨ 2022 ᱥᱟᱞ ᱨᱮ ᱠᱟᱡᱚᱞᱤ ᱥᱚᱨᱮᱱ ᱥᱮ ᱡᱚᱜᱚᱱᱱᱟᱛᱷ ᱥᱚᱨᱮᱱ, ᱩᱱᱤ ᱫᱚ ᱥᱚᱵᱚᱨᱱᱟᱠᱷᱟ ᱵᱟᱹᱞᱤ ᱨᱮ ᱥᱚᱱᱟᱧ ᱯᱟᱸᱡᱟᱭ ᱠᱟᱱ, ᱱᱚᱝᱠᱟᱱ ᱚᱱᱚᱬᱦᱤᱭᱟᱹ ᱠᱚ ᱛᱮᱦᱮᱧ ᱟᱵᱚ ᱴᱷᱮᱱ ᱠᱚ ᱥᱚᱦᱚᱨ ᱟᱠᱟᱱ ᱫᱚᱠᱚ, ᱥᱮᱴᱮᱨ ᱟᱠᱟᱱ ᱫᱚᱠᱚ᱾ ᱟᱵᱚᱣᱟᱜ ᱜᱚᱨᱚᱵᱽ, ᱵᱟᱸᱠᱩᱲᱟ ᱡᱮᱞᱟ ᱨᱮᱱᱟᱜ ᱜᱚᱨᱚᱵᱽ, ᱵᱟᱸᱠᱩᱲᱟ ᱨᱮᱱᱟᱜ ᱦᱟᱥᱟ ᱨᱮ ᱚᱱᱚᱬᱦᱤᱭᱟᱹ ᱠᱚ ᱡᱟᱱᱟᱢ ᱟᱠᱟᱫ ᱠᱚᱜᱮ ᱢᱮᱱᱟᱜ ᱟᱠᱟᱫ ᱠᱚᱣᱟ᱾ ᱡᱟᱦᱟᱸ ᱞᱮᱠᱟ ᱢᱟᱨᱮ ᱚᱱᱚᱬᱦᱤᱭᱟᱹ ᱦᱮᱱᱟᱜ ᱠᱚᱣᱟ, ᱱᱟᱣᱟ ᱚᱱᱚᱬᱦᱤᱭᱟᱹ ᱦᱮᱱᱟᱜ ᱠᱚᱣᱟ᱾ ᱟᱨ ᱚᱠᱛᱚ ᱫᱚ ᱵᱟᱹᱱᱩᱜ ᱛᱟᱵᱚᱱᱟ, ᱡᱟᱦᱟᱸᱭ ᱠᱚ ᱡᱚᱱᱛᱨᱚᱯᱟᱛᱤ ᱯᱮ ᱥᱟᱹᱛ ᱠᱚᱨᱮ ᱛᱟᱵᱚᱱᱟ, ᱢᱟ ᱞᱚᱜᱚᱱ ᱛᱟᱵᱚᱱ ᱯᱮ, ᱪᱮᱫᱟᱜ ᱵᱟᱝ ᱥᱮ ᱟᱹᱰᱤ ᱵᱤᱞᱚᱢ ᱛᱮᱵᱚᱱ ᱪᱟᱞᱟᱜ ᱠᱟᱱᱟ᱾ ᱱᱚᱣᱟ ᱟᱠᱷᱲᱟ 4ᱴᱟ ᱛᱮ ᱢᱩᱪᱟᱹᱫ ᱦᱩᱭᱩᱜ ᱛᱟᱵᱚᱱᱟ, 4ᱴᱟ ᱯᱚᱨᱮ ᱫᱚ ᱞᱟᱠᱪᱟᱨ ᱟᱠᱷᱲᱟ ᱮᱦᱚᱵᱚᱜᱼᱟ, 5ᱴᱟ ᱠᱷᱟᱱ ᱜᱮ ᱮᱴᱟᱜ ᱠᱚᱠᱚ ᱛᱟᱠᱟ ᱛᱟᱵᱚᱱᱟ᱾ ᱟᱫᱚ ᱛᱟᱦᱚᱞᱮ ᱠᱷᱟᱱ ᱡᱚᱱᱛᱨᱚᱯᱟᱛᱤ ᱫᱚ ᱢᱚᱴᱟᱢᱩᱴᱤ ᱥᱟᱹᱛ ᱦᱟᱛᱟᱲ ᱛᱟᱵᱚᱱ ᱯᱮ, ᱟᱨᱦᱚᱸ ᱛᱟᱭᱚᱢ ᱫᱟᱨᱟᱢ ᱵᱚᱱ ᱯᱷᱟᱭᱱᱟᱞ ᱴᱮᱥᱴ ᱵᱚᱱ ᱮᱢᱟ᱾ ᱢᱚᱱᱳᱦᱚᱨ ᱵᱟᱹᱵᱩ, ᱴᱷᱤᱠ ᱜᱮᱭᱟ? ᱟᱪᱪᱷᱟ, ᱟᱫᱚ ᱛᱟᱦᱚᱞᱮ ᱱᱤᱛ ᱫᱚ ᱞᱚᱜᱚᱱ ᱞᱚᱜᱚᱱ ᱟᱵᱚᱱ ᱢᱟᱹᱭ ᱢᱟᱞᱟ ᱯᱚᱛᱟᱢ ᱢᱟᱱᱰᱤ, ᱡᱟᱦᱟᱸᱭ ᱫᱚ ᱥᱟᱱᱛᱟᱲᱤ ᱢᱤᱰᱤᱭᱟᱢ ᱟᱛᱮ ᱱᱤᱛ ᱫᱚ ᱵᱤᱮ ᱯᱟᱲᱦᱟᱜ ᱠᱟᱱ ᱛᱟᱵᱚᱱ, ᱚᱱᱠᱟᱱ ᱥᱟᱱᱛᱟᱲᱤ ᱥᱟᱛᱟᱢ ᱫᱚ ᱵᱟᱝ, ᱥᱟᱱᱛᱟᱲᱤ ᱢᱤᱰᱤᱭᱟᱢ ᱟᱛᱮ ᱡᱟᱦᱟᱸᱭ ᱠᱚ ᱵᱤᱮ ᱠᱚ ᱯᱟᱲᱦᱟᱜ ᱠᱟᱱᱟ, ᱚᱱᱠᱟᱱᱤᱡ ᱢᱤᱫᱴᱟᱝ ᱢᱟᱹᱭ ᱟᱵᱚ ᱴᱷᱮᱱ ᱦᱮᱡ ᱠᱟᱛᱮ ᱚᱱᱚᱬᱦᱮ ᱟᱸᱡᱚᱢ ᱟᱵᱚᱱᱟ᱾ ᱱᱩᱠᱩ ᱫᱚ ᱫᱤᱥᱚᱢ ᱨᱮᱱ, ᱟᱵᱚᱨᱮᱱ ᱥᱟᱶᱛᱟ ᱨᱮᱱ ᱥᱚᱢᱯᱚᱫ ᱠᱟᱱᱟ ᱠᱚ᱾ ᱢᱟᱹᱭ ᱢᱟᱞᱟ ᱯᱚᱛᱟᱢ ᱢᱟᱱᱰᱤ ᱨᱟᱭᱯᱩᱨ ᱠᱷᱚᱱ ᱥᱚᱦᱚᱨ ᱥᱮᱴᱮᱨ ᱠᱟᱱᱟ᱾ ᱫᱮᱞᱟ ᱢᱟᱹᱭ᱾ ᱱᱚᱣᱟ ᱚᱱᱚᱬᱦᱤᱭᱟᱹ ᱛᱮᱞᱢᱮᱞ ᱟᱠᱷᱲᱟ ᱨᱮ ᱦᱮᱡ ᱥᱮᱴᱮᱨ ᱟᱠᱟᱱ ᱥᱟᱱᱟᱢ ᱠᱚᱜᱮ ᱡᱚᱛᱷᱟᱛ ᱢᱟᱹᱱ ᱪᱟᱞ ᱠᱟᱛᱮ ᱤᱧᱟᱹᱜ ᱚᱞ ᱚᱱᱚᱬᱦᱮ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱥᱤᱠᱷᱱᱟᱹᱛ᱾ ᱫᱷᱟᱹᱨᱛᱤ ᱨᱮ ᱢᱟᱹᱱᱢᱤ ᱡᱟᱱᱟᱢ ᱟᱹᱰᱤ ᱥᱚᱨᱮᱥᱟ᱾ ᱢᱟᱹᱱᱢᱤ ᱞᱮᱠᱟ ᱢᱟᱹᱱᱢᱤ ᱡᱩᱫᱤ ᱟᱢᱮᱢ ᱦᱩᱭᱩᱜᱼᱟ, ᱥᱤᱠᱷᱱᱟᱹᱛ ᱰᱟᱦᱟᱨ ᱛᱮ ᱰᱟᱨᱦᱟᱜ ᱢᱮ, ᱢᱩᱨᱩᱠ ᱰᱟᱦᱟᱨ ᱵᱟᱹᱜᱤ ᱠᱟᱛᱮ᱾ ᱟᱵᱚ ᱥᱚᱢᱟᱡᱽ ᱞᱤᱪᱟᱹᱲ ᱟᱠᱟᱱ ᱥᱤᱠᱷᱱᱟᱹᱛ ᱨᱮᱱᱟᱜ ᱚᱵᱷᱟᱵ ᱛᱮ᱾ ᱵᱚᱭᱦᱟ ᱵᱚᱭᱦᱟ ᱵᱤᱵᱟᱹᱫ ᱠᱟᱛᱮ ᱜᱷᱟᱨᱚᱸᱡᱽ ᱨᱟᱹᱯᱩᱫᱚᱜ ᱠᱟᱱ, ᱟᱛᱳ ᱡᱟᱦᱮᱨ ᱵᱚᱱ ᱦᱟᱹᱴᱤᱧ ᱮᱫᱟ, ᱵᱚᱸᱜᱟ ᱵᱩᱨᱩ ᱠᱚ ᱵᱟᱹᱲᱤᱡᱚᱜ ᱠᱟᱱ, ᱵᱟᱵᱚᱱ ᱯᱟᱸᱡᱟ ᱠᱟᱱ ᱨᱳᱜᱽ ᱨᱟᱱ, ᱪᱟᱞᱟᱜ ᱠᱟᱱᱟ ᱵᱚᱱ ᱡᱟᱱ ᱚᱡᱷᱟ ᱴᱷᱮᱱ, ᱵᱟᱹᱜᱤᱭᱟᱜ ᱠᱟᱱᱟ ᱵᱚᱱ ᱦᱟᱥᱯᱟᱛᱟᱞ᱾ ᱚᱱᱟ ᱛᱮᱜᱮ ᱛᱚ ᱥᱟᱨᱟ ᱜᱷᱟᱹᱲᱤᱡ ᱫᱩᱠ ᱫᱚ ᱟᱵᱚ ᱴᱷᱮᱱ᱾ ᱛᱤᱨᱞᱟᱹ ᱠᱚᱵᱚᱱ ᱫᱟᱞ ᱜᱚᱡᱮᱫ ᱠᱚ ᱟᱸᱫᱷᱟ ᱯᱟᱹᱛᱭᱟᱹᱣ ᱛᱮ, ᱟᱵᱚ ᱥᱚᱢᱟᱡᱽ ᱰᱩᱵᱩᱨ ᱟᱠᱟᱱ ᱥᱤᱠᱷᱱᱟᱹᱛ ᱵᱟᱹᱱᱩᱜ ᱛᱮ᱾ ᱵᱟᱹᱜᱤᱭᱟᱜᱼᱟ ᱵᱚᱱ ᱯᱟᱹᱣᱨᱟᱹ ᱦᱟᱺᱰᱤ, ᱤᱛᱩᱱ ᱟᱥᱲᱟ ᱪᱟᱞᱟᱜ ᱟᱵᱚᱱ, ᱥᱮᱫᱟᱭ ᱞᱮᱠᱟ ᱩᱭᱦᱟᱹᱨ ᱵᱷᱟᱵᱽᱱᱟ ᱫᱮᱵᱚᱱ ᱵᱚᱫᱚᱞ ᱛᱟᱵᱚᱱ᱾ ᱚᱞᱚᱜ ᱫᱮᱵᱚᱱ ᱥᱮᱬᱟᱭᱟ, ᱢᱩᱨᱩᱠ ᱫᱮᱵᱚᱱ ᱥᱟᱦᱟᱭᱟ, ᱥᱤᱠᱷᱱᱟᱹᱛ ᱜᱮ ᱥᱚᱢᱟᱡᱽ ᱨᱮᱭᱟᱜ ᱫᱩᱠ ᱮ ᱥᱟᱦᱟᱭᱟ᱾ ᱡᱚᱦᱟᱨ ᱜᱮ᱾ ᱟᱹᱰᱤ ᱱᱟᱯᱟᱭ, ᱪᱮᱦᱨᱟ ᱚᱱᱟ ᱨᱮᱭᱟᱜ ᱥᱟᱸᱫᱮᱥ ᱵᱚᱱ ᱟᱸᱡᱚᱢ ᱠᱮᱫᱟ᱾ ᱟᱸᱡᱚᱢᱟᱫ ᱵᱚᱱᱟᱭ ᱢᱟᱞᱟ ᱯᱚᱛᱟᱢ ᱢᱟᱱᱰᱤ᱾ ᱱᱤᱭᱟᱹ ᱛᱟᱭᱚᱢ ᱫᱚᱧ ᱫᱮᱞᱟᱣᱮᱭᱟ ᱟᱨ ᱢᱤᱫ ᱚᱱᱚᱬᱦᱤᱭᱟᱹ ᱢᱟᱱᱚᱛᱟᱱ ᱠᱟᱨᱛᱤᱠ ᱢᱟᱱᱰᱤ, ᱵᱟᱸᱠᱩᱲᱟ᱾ ᱡᱚᱦᱟᱨ ᱜᱮ᱾ 41ᱛᱚᱢᱚ ᱵᱳᱭ ᱢᱮᱞᱟ, ᱵᱟᱸᱠᱩᱲᱟ ᱡᱮᱞᱟ, ᱠᱟᱛᱷᱟᱵᱟᱲᱤ ᱨᱩᱯᱪᱟᱸᱫᱽ ᱦᱮᱢᱵᱨᱚᱢ ᱢᱚᱧᱪᱚ ᱨᱮ ᱢᱟᱹᱱ ᱢᱟᱹᱪᱤ ᱨᱮ ᱫᱩᱲᱩᱵ ᱟᱠᱟᱱ ᱢᱟᱨᱟᱝ ᱯᱮᱲᱟ ᱠᱚᱫᱚ ᱚᱛ ᱡᱟᱯᱟᱜ ᱜᱚᱰ ᱡᱚᱦᱟᱨ ᱟᱨ ᱟᱸᱡᱚᱢᱤᱭᱟᱹ, ᱧᱮᱧᱮᱞᱤᱭᱟᱹ, ᱚᱱᱚᱬᱦᱤᱭᱟᱹ, ᱟᱹᱪᱩ ᱪᱟᱞᱟᱣᱤᱭᱟᱹ ᱥᱟᱱᱟᱢ ᱠᱚᱫᱚ, ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱥᱚᱱᱚᱛ ᱫᱩᱞᱟᱹᱲ ᱮᱢ ᱠᱟᱛᱮ ᱤᱧ ᱢᱤᱫᱴᱟᱝ ᱚᱱᱚᱬᱦᱮ ᱤᱧ ᱞᱟᱹᱭ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱞᱟᱹᱣᱲᱤᱭᱟ᱾ ᱟᱢ ᱫᱚ ᱞᱟᱹᱣᱲᱤᱭᱟ, ᱚᱜᱚᱢ ᱫᱚᱨᱭᱟ ᱨᱮ ᱰᱷᱚᱸᱜᱟᱢ ᱞᱟᱜᱟᱭᱟ᱾ ᱟᱢ ᱫᱚ ᱞᱟᱹᱣᱲᱤᱭᱟ, ᱚᱜᱚᱢ ᱫᱚᱨᱭᱟ ᱨᱮ ᱯᱟᱹᱣᱲᱤᱢ ᱜᱤᱰᱤᱭᱟ᱾ ᱯᱟᱹᱣᱲᱤ ᱛᱟᱢ ᱜᱮ ᱞᱟᱹᱣᱲᱤᱭᱟ ᱟᱢᱟᱜ ᱦᱟᱹᱛᱭᱟᱹᱨ, ᱫᱚᱨᱭᱟ ᱜᱟᱰᱟ ᱯᱟᱨᱚᱢ ᱨᱮᱱᱟᱜ ᱦᱟᱹᱛᱭᱟᱹᱨ᱾ ᱟᱢ ᱫᱚ ᱞᱟᱹᱣᱲᱤᱭᱟ ᱥᱟᱶᱛᱟ ᱫᱚᱨᱭᱟ ᱨᱮᱱ ᱦᱚᱸ ᱞᱟᱹᱣᱲᱤᱭᱟ ᱠᱟᱱᱟᱢ᱾ ᱥᱟᱶᱛᱟ ᱫᱚᱨᱭᱟ ᱢᱟᱹᱱᱢᱤ ᱛᱟᱞᱟᱨᱮ ᱠᱟᱱᱟᱢ, ᱟᱢ ᱜᱮ ᱟᱥᱚᱞ ᱞᱟᱹᱣᱲᱤᱭᱟ ᱠᱟᱱᱟᱢ᱾ ᱟᱢᱟᱜ ᱯᱟᱹᱣᱲᱤ ᱰᱟᱝ ᱨᱮᱱᱟᱜ ᱡᱳᱨ ᱛᱮ ᱵᱟᱝ ᱥᱚᱥᱱᱚᱜ ᱦᱚᱨ ᱦᱚᱸ ᱫᱚᱨᱭᱟ ᱠᱚᱢ ᱯᱟᱨᱚᱢ ᱠᱚᱣᱟ᱾ ᱟᱢ ᱫᱚ ᱟᱹᱠᱤᱞᱟᱱ ᱵᱟᱝ ᱟᱹᱠᱤᱞᱟᱱ ᱦᱚᱲ ᱦᱚᱸ ᱟᱹᱰᱤ ᱥᱚᱱᱛᱚᱨ ᱛᱮ ᱫᱚᱨᱭᱟᱢ ᱯᱟᱨᱚᱢ ᱠᱚᱣᱟ᱾ ᱵᱟᱝ ᱟᱹᱠᱤᱞᱟᱱ ᱦᱚᱲ ᱠᱚᱦᱚᱸ ᱢᱤᱫ ᱫᱚᱨᱭᱟ ᱰᱷᱤᱯ ᱠᱷᱚᱱ ᱟᱨ ᱢᱤᱫ ᱫᱚᱨᱭᱟ ᱜᱟᱰᱟ ᱰᱷᱤᱯ ᱮᱢ ᱯᱟᱨᱚᱢ ᱠᱚᱣᱟ᱾ ᱞᱟᱹᱣᱲᱤᱭᱟ, ᱟᱢ ᱫᱚ ᱥᱩᱫᱷᱩ ᱫᱚᱨᱭᱟ ᱜᱟᱰᱟ ᱨᱮᱱ ᱯᱟᱹᱣᱲᱤ ᱰᱟᱝ ᱜᱤᱰᱤ ᱨᱮᱱ ᱦᱚᱲ ᱫᱚᱢ ᱵᱟᱝ ᱠᱟᱱᱟ᱾ ᱟᱢ ᱫᱚ ᱥᱟᱱᱛᱟᱲ ᱥᱟᱶᱛᱟ, ᱥᱟᱱᱛᱟᱲ ᱥᱟᱶᱦᱮᱫ, ᱫᱮᱥ ᱫᱤᱥᱚᱢ, ᱥᱟᱱᱟᱢ ᱠᱟᱹᱢᱤ ᱦᱚᱨᱟ ᱨᱮᱱ ᱞᱟᱹᱣᱲᱤᱭᱟ ᱠᱟᱱᱟᱢ᱾ ᱟᱢ ᱫᱚ ᱞᱟᱹᱣᱲᱤᱭᱟ ᱥᱟᱶᱛᱟ ᱫᱚᱨᱭᱟ ᱨᱮᱱ ᱯᱟᱭᱨᱟᱜ ᱮᱢ ᱵᱟᱲᱟᱭᱟ᱾ ᱟᱢ ᱫᱚ ᱦᱚᱭᱛᱳ ᱥᱤᱠᱷᱱᱟᱹᱛ ᱨᱮᱱ ᱠᱟᱹᱨᱤᱜᱚᱨ ᱫᱚᱢ ᱵᱟᱝ ᱠᱟᱱᱟ, ᱠᱤᱱᱛᱩ ᱟᱢᱟᱜ ᱯᱟᱹᱣᱲᱤ ᱰᱟᱝ ᱪᱟᱞᱟᱣ ᱨᱮᱱᱟᱜ ᱠᱟᱭᱫᱟ ᱠᱟᱹᱱᱩᱱᱮᱢ ᱵᱟᱰᱟᱭᱟ᱾ ᱟᱨ ᱚᱜᱚᱢ ᱫᱚᱨᱭᱟ ᱫᱟᱜ ᱨᱮ ᱪᱤᱠᱟ ᱠᱟᱛᱮ ᱯᱟᱭᱨᱟ ᱯᱟᱨᱚᱢ ᱦᱩᱭᱩᱜᱼᱟ, ᱚᱱᱟ ᱥᱤᱠᱷᱱᱟᱹᱛ ᱵᱟᱰᱟᱭ ᱢᱮᱱᱟᱜ ᱛᱟᱢᱟ᱾ ᱚᱱᱟᱛᱤᱧ ᱢᱮᱱᱟ, ᱱᱟᱦᱟᱜ ᱡᱩᱜᱽ ᱨᱮᱱ ᱚᱱᱚᱞᱤᱭᱟᱹ, ᱠᱚᱵᱤ, ᱥᱟᱦᱤᱛᱭᱤᱠ, ᱥᱤᱞᱯᱤ, ᱠᱟᱹᱨᱤᱜᱚᱨ, ᱠᱟᱛᱷᱟ ᱵᱟᱰᱚᱦᱤ, ᱞᱟᱠᱪᱟᱨ ᱥᱤᱨᱡᱚᱱᱤᱭᱟᱹ, ᱥᱟᱱᱟᱢ ᱠᱚᱜᱮ ᱟᱵᱚ ᱥᱟᱱᱛᱟᱲ ᱥᱟᱶᱛᱟ ᱨᱮᱱ ᱢᱤᱢᱤᱫᱴᱟᱝ ᱞᱟᱹᱣᱲᱤᱭᱟᱹ ᱠᱟᱱᱟ ᱵᱚᱱ᱾ ᱩᱱᱠᱩ ᱞᱟᱹᱣᱲᱤᱭᱟᱹ ᱟᱵᱚ ᱫᱤᱥᱚᱢ ᱨᱮᱱᱟᱜ ᱚᱜᱚᱢ ᱫᱚᱨᱭᱟ ᱫᱟᱜ ᱛᱟᱞᱟ ᱯᱟᱨᱚᱢ ᱞᱟᱹᱜᱤᱫ ᱯᱟᱹᱣᱲᱤ ᱰᱟᱝ ᱠᱚ ᱜᱤᱰᱤ ᱤᱫᱤᱭᱮᱫᱟ, ᱡᱟᱛᱮ ᱟᱵᱚ ᱥᱟᱱᱛᱟᱲ ᱥᱚᱢᱟᱡᱽ ᱨᱮᱱ ᱢᱟᱹᱱᱢᱤ ᱠᱚ ᱚᱜᱚᱢ ᱫᱚᱨᱭᱟ ᱨᱮ ᱵᱟᱝ ᱛᱚᱞᱚᱱ ᱠᱟᱛᱮ ᱫᱚᱨᱭᱟ ᱫᱷᱟᱨᱮ ᱰᱷᱤᱯ ᱨᱮ ᱥᱮᱴᱮᱨ ᱫᱟᱲᱮᱜ ᱢᱟᱠᱚ᱾ ᱱᱤᱭᱟᱹ ᱜᱮ ᱞᱟᱹᱣᱲᱤᱭᱟᱹ ᱵᱷᱟᱵᱽᱱᱟ ᱪᱤᱱᱛᱟᱹ ᱨᱮ ᱛᱟᱦᱮᱱ ᱢᱟ᱾ ᱥᱟᱱᱟᱢ ᱠᱚᱜᱮ ᱡᱚᱦᱟᱨ᱾ ᱟᱭᱢᱟ ᱥᱟᱨᱦᱟᱣ ᱢᱟᱱᱚᱛᱟᱱ ᱠᱟᱨᱛᱤᱠ ᱢᱟᱱᱰᱤ᱾ ᱱᱤᱭᱟᱹ ᱛᱟᱭᱚᱢ ᱫᱚᱧ ᱫᱮᱞᱟᱣᱟᱭᱟ ᱟᱨ ᱢᱤᱫ ᱚᱱᱚᱬᱦᱤᱭᱟᱹ ᱢᱟᱱᱚᱛᱟᱱ ᱥᱟᱢᱟᱯᱚᱫᱚ ᱢᱩᱨᱢᱩ, ᱵᱟᱸᱠᱩᱲᱟ᱾ একটি ঘোষণা, আমাদের যে কবি সম্মেলন এবং আলোচনা সভা, এই উপসমিতির যদি কোনো সদস্য এসে উপস্থিত হয়ে থাকেন, আপনাদের কাছে অনুরোধ, আপনারা আসুন আমাদের অফিসে। ᱱᱤᱭᱟᱹ ᱛᱟᱭᱚᱢ ᱫᱚ ᱚᱱᱚᱬᱦᱮ ᱵᱚᱱ ᱟᱸᱡᱚᱢᱟ, ᱟᱸᱡᱚᱢ ᱟᱵᱚᱱᱟᱭ ᱥᱟᱢᱚᱯᱚᱫᱚ ᱢᱩᱨᱢᱩ᱾ ᱡᱟᱦᱟᱸᱭ ᱠᱚ ᱠᱚᱢ ᱧᱚᱜ ᱵᱚᱱ ᱩᱥᱩᱞᱟ, ᱩᱱᱠᱩ ᱫᱚ ᱱᱚᱰᱮ ᱠᱷᱚᱱ ᱞᱟᱹᱭ ᱛᱟᱵᱚᱱ ᱯᱮ, ᱵᱟᱠᱷᱟᱱ ᱚᱱᱟ ᱠᱮᱢᱮᱨᱟ ᱨᱮ ᱵᱟᱵᱚᱱ ᱥᱟᱵ ᱛᱟᱦᱮᱱ ᱠᱟᱱᱟ᱾ ᱡᱟᱦᱟᱸᱭ ᱠᱚ ᱠᱚᱢ ᱧᱚᱜ ᱵᱚᱱ ᱩᱥᱩᱞᱟ, ᱩᱱᱠᱩ ᱫᱚ ᱱᱚᱣᱟ ᱥᱮᱫ ᱠᱷᱚᱱ ᱵᱚᱱ, ᱱᱚᱛᱮ ᱧᱚᱜ ᱠᱷᱚᱱ ᱵᱚᱱ ᱞᱟᱹᱭ ᱢᱟ᱾ ᱡᱚᱦᱟᱨ, ᱡᱚᱦᱟᱨ᱾ ᱛᱮᱦᱮᱧ ᱨᱩᱯᱪᱟᱸᱫᱽ ᱢᱮᱱᱟᱜᱼᱟ, ᱵᱳᱭᱢᱮᱞᱟ ᱥᱟᱭᱡᱩ ᱛᱮ᱾ 40 ᱢᱮᱱᱟᱜᱼᱟ, ᱵᱟᱸᱠᱩᱲᱟ ᱵᱳᱭᱢᱮᱞᱟ ᱥᱟᱭᱡᱩ ᱛᱮ ᱡᱟᱦᱟᱸ ᱠᱟᱛᱷᱟ ᱵᱟᱰᱩᱭ ᱨᱩᱯᱪᱟᱸᱫᱽ ᱦᱮᱢᱵᱨᱚᱢ ᱜᱚᱢᱠᱮᱭᱟᱜ ᱧᱩᱛᱩᱢ ᱛᱮ ᱱᱚᱣᱟ ᱢᱚᱧᱪᱚ ᱨᱮ ᱫᱩᱲᱩᱵ ᱟᱠᱟᱱ ᱢᱟᱨᱟᱝ ᱯᱮᱲᱟ ᱥᱟᱶᱛᱮ ᱢᱟᱹᱱᱟᱱ ᱯᱮᱲᱟ ᱠᱚ ᱟᱨ ᱥᱩᱨ ᱥᱩᱯᱩᱨ ᱠᱚ ᱥᱩᱨ ᱟᱠᱟᱱ ᱤᱧ ᱨᱮᱱ ᱚᱱᱚᱞᱤᱭᱟᱹ ᱜᱟᱛᱮ ᱠᱚ ᱥᱟᱶᱛᱮ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱥᱚᱱᱚᱛ ᱫᱩᱞᱟᱹᱲ ᱪᱟᱞ ᱠᱟᱛᱮ ᱤᱧ ᱢᱤᱫᱴᱟᱝ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱢᱟᱨᱮ ᱜᱟᱛᱮ᱾ ᱦᱟᱱᱮ ᱛᱤᱥᱚᱜ ᱚᱸᱵᱟᱜ ᱛᱟᱵᱮᱨ ᱪᱟᱪᱳ ᱰᱤᱰᱤ ᱠᱷᱚᱱᱟᱜ ᱛᱟᱲᱟᱢ ᱠᱮᱴᱮᱡ ᱮᱱᱟᱹᱧ᱾ ᱛᱚᱣᱟ ᱰᱟᱴᱟ ᱨᱟᱹᱯᱩᱫ ᱠᱟᱛᱮ ᱱᱟᱣᱟ ᱰᱟᱴᱟ ᱚᱢᱚᱱ ᱮᱱᱟᱹᱧ᱾ ᱩᱱ ᱠᱷᱚᱱ ᱜᱮ ᱟᱢ ᱥᱟᱶ ᱤᱧᱟᱹᱜ ᱩᱯᱨᱩᱢ᱾ ᱤᱛᱩᱱ ᱟᱥᱲᱟ ᱨᱮ ᱯᱳᱭᱞᱳ ᱡᱮ ᱦᱤᱞᱳᱜ ᱦᱟᱛ ᱠᱷᱟᱹᱲ ᱠᱮᱫᱮᱭᱟᱭ ᱢᱟᱪᱮᱫ, ᱟᱢ ᱥᱟᱶᱛᱮ ᱥᱟᱹᱜᱟᱹᱭ ᱥᱤᱠᱲᱤ ᱫᱚ ᱛᱚᱞ ᱟᱹᱫᱤᱧᱟᱭ ᱮᱱ ᱦᱤᱞᱳᱜ ᱜᱮ ᱯᱟᱪᱮᱫ᱾ ᱤᱛᱩᱱ ᱟᱥᱲᱟ ᱯᱟᱨᱚᱢ ᱠᱟᱛᱮ ᱥᱠᱩᱞ, ᱠᱚᱞᱮᱡᱽ, ᱡᱮᱜᱮᱛ ᱵᱤᱨᱫᱟᱹᱜᱟᱲ ᱛᱤᱧ ᱥᱮᱱᱚᱜ, ᱥᱟᱝ ᱱᱟᱹᱲᱤ ᱵᱟᱸᱫᱚ ᱱᱟᱹᱲᱤ ᱞᱮᱠᱟ ᱥᱟᱹᱜᱟᱹᱭ ᱱᱟᱹᱲᱤ ᱛᱤᱧ ᱛᱚᱞ ᱨᱮᱱ ᱜᱮ᱾ ᱟᱢ ᱪᱮᱛᱟᱱ ᱤᱧᱟᱹᱜ ᱫᱩᱞᱟᱹᱲ ᱜᱟᱹᱦᱤᱨ ᱠᱷᱚᱱ ᱟᱨᱦᱚᱸ ᱜᱟᱹᱦᱤᱨᱚᱜ᱾ ᱟᱢᱤᱧ ᱫᱩᱞᱟᱹᱲ ᱞᱮᱫ ᱢᱮ ᱠᱷᱟᱹᱛᱤᱨ ᱱᱤᱛᱚᱜ ᱤᱧᱤᱧ ᱯᱟᱥᱠᱟ ᱟᱹᱥᱩᱞᱚᱜ᱾ ᱱᱟᱱᱟ ᱦᱩᱱᱟᱹᱨ ᱜᱟᱛᱮ ᱱᱤᱛᱚᱜ ᱫᱚᱠᱚ ᱩᱯᱮᱞᱚᱜ᱾ ᱟᱞᱟᱝᱟᱜ ᱥᱚᱱᱚᱛ ᱥᱟᱹᱜᱟᱹᱭ ᱨᱮ ᱥᱟᱜᱟᱲ ᱞᱮᱠᱟ ᱠᱚ ᱥᱚᱵᱮ ᱵᱚᱞᱚᱜ᱾ ᱟᱢᱟᱜ ᱜᱟᱹᱦᱤᱨ ᱫᱩᱞᱟᱹᱲ ᱱᱤᱛᱚᱜ ᱟᱹᱫᱷᱤᱜ ᱠᱟᱱᱟ ᱛᱮᱛᱟᱝ, ᱯᱟᱹᱦᱤᱞ ᱞᱮᱠᱟ ᱥᱮᱛᱟᱜ ᱥᱤᱸᱜᱟᱹᱲ ᱧᱟᱯᱟᱢ ᱵᱟᱹᱱᱩᱜ ᱛᱟᱞᱟᱝ᱾ ᱮᱱᱛᱮ ᱨᱮᱦᱚᱸ ᱟᱢ ᱫᱚ ᱢᱮᱱᱟᱢᱟ ᱤᱧᱟᱹᱜ ᱚᱱᱛᱚᱨ ᱠᱷᱟᱸᱫᱽᱲᱤ ᱨᱮᱜᱮ᱾ ᱟᱢ ᱫᱚ ᱤᱧᱤᱡ ᱢᱟᱨᱮ ᱜᱟᱛᱮ, ᱡᱤᱭᱚᱱ ᱰᱟᱦᱟᱨ ᱨᱤᱱᱤᱡ ᱡᱚᱲᱟ ᱡᱚᱛᱮ᱾ ᱫᱤᱱᱟᱹᱢ ᱧᱤᱫᱟᱹ ᱡᱟᱹᱯᱤᱫ ᱢᱟᱲᱟᱝ ᱡᱤᱣᱤ ᱞᱟᱲᱮᱡ ᱨᱚᱯᱚᱲ ᱵᱟᱝ ᱥᱮ ᱵᱟᱝ ᱦᱩᱭᱮᱱ ᱛᱟᱞᱟᱝ᱾ ᱥᱮᱨᱢᱟ ᱯᱩᱨᱟᱹᱣ ᱠᱟᱛᱮ ᱱᱟᱣᱟ ᱥᱮᱨᱢᱟ ᱪᱮᱨᱮᱡ ᱫᱟᱨᱟᱢ, ᱟᱢ ᱧᱩᱛᱩᱢ ᱯᱟᱛᱟ ᱴᱟᱺᱰᱤ ᱨᱮᱫᱚ ᱧᱟᱯᱟᱢ ᱜᱮᱭᱟᱞᱟᱝ᱾ ᱟᱞᱟᱝᱟᱜ ᱢᱟᱨᱮ ᱜᱟᱛᱮ ᱫᱩᱞᱟᱹᱲ ᱥᱟᱹᱜᱟᱹᱭ ᱡᱤᱭᱟᱹᱲ ᱫᱚᱦᱚᱭᱟᱞᱟᱝ᱾ ᱟᱞᱟᱝᱟᱜ ᱢᱟᱨᱮ ᱜᱟᱛᱮ ᱥᱟᱹᱜᱟᱹᱭ ᱡᱤᱭᱟᱹᱲ ᱫᱚᱦᱚᱭᱟᱞᱟᱝ᱾ ᱡᱚᱦᱟᱨ᱾ ᱟᱭᱢᱟ ᱥᱟᱨᱦᱟᱣ ᱥᱟᱢᱟᱯᱚᱫᱚ ᱢᱩᱨᱢᱩ, ᱵᱟᱸᱠᱩᱲᱟ᱾ ᱱᱤᱛᱚᱜ ᱫᱚᱧ ᱫᱮᱞᱟᱣᱟᱭᱟ ᱟᱨ ᱢᱤᱫ ᱚᱱᱚᱬᱦᱤᱭᱟᱹ ᱢᱟᱱᱚᱛᱟᱱ ᱥᱩᱱᱤᱞ ᱥᱚᱨᱮᱱ᱾ ᱯᱨᱚᱯᱷᱮᱥᱚᱨ ᱥᱩᱱᱤᱞ ᱥᱚᱨᱮᱱ, ᱠᱷᱟᱛᱲᱟ᱾ ᱡᱚᱦᱟᱨ᱾ ᱱᱚᱣᱟ ᱢᱟᱹᱰᱤ ᱨᱮ ᱥᱮᱴᱮᱨ ᱟᱠᱟᱱ ᱢᱟᱨᱟᱝ ᱠᱚᱫᱚ ᱤᱧᱟᱹᱜ ᱜᱚᱰ ᱡᱟᱯᱟᱜ ᱡᱚᱦᱟᱨ ᱤᱧ ᱪᱟᱞ ᱟᱠᱚ ᱠᱟᱱᱟ ᱟᱨ ᱦᱩᱰᱤᱧ ᱠᱚᱫᱚ ᱤᱧᱟᱹᱜ ᱚᱱᱛᱚᱨ ᱫᱩᱞᱟᱹᱲ᱾ ᱤᱧ ᱢᱤᱫᱴᱟᱝ ᱚᱱᱚᱬᱦᱮ ᱥᱟᱹᱨᱤ ᱥᱤᱠᱷᱱᱟᱹᱛ ᱨᱮᱭᱟᱜ ᱡᱚᱥ ᱤᱫᱤ ᱠᱟᱛᱮ ᱜᱟᱵᱟᱱ ᱟᱠᱟᱱ ᱟᱢ ᱫᱚᱢ ᱛᱟᱦᱮᱸᱭᱮᱱᱟ ᱫᱟᱱᱟᱝ ᱨᱮ ᱯᱟᱲᱦᱟᱣ ᱠᱟᱛᱮ ᱟᱸᱡᱚᱢ ᱟᱯᱮ ᱠᱟᱱᱟ᱾ ᱦᱟᱨᱟ ᱜᱚᱫᱚᱜ ᱦᱚᱨ ᱨᱮ ᱥᱟᱨᱥᱟᱣ ᱮᱱᱟ ᱫᱩᱞᱟᱹᱲ ᱟᱢ ᱨᱮ᱾ ᱫᱩᱞᱟᱹᱲ ᱢᱚᱱᱮ ᱯᱚᱝᱯᱚᱦᱟ ᱯᱚᱴᱠᱚᱡ ᱮᱱᱟ ᱚᱱᱛᱚᱨ ᱜᱟᱲ ᱨᱮ᱾ ᱞᱤᱞᱤ ᱵᱤᱪᱷᱤ ᱫᱷᱟᱹᱨᱛᱤ ᱯᱩᱨᱤ ᱡᱤᱵᱽ ᱡᱤᱭᱟᱹᱞᱤ ᱫᱟᱨᱮ ᱱᱟᱹᱲᱤ ᱢᱟᱹᱱᱢᱤ ᱟᱵᱚ ᱜᱮ ᱟᱵᱚ ᱡᱚᱛᱚ ᱜᱮ ᱡᱩᱨᱤ᱾ ᱱᱤᱥᱩᱱ ᱱᱤᱡᱷᱩᱢ ᱛᱟᱞᱟ ᱧᱤᱫᱟᱹ ᱤᱧ ᱦᱚᱸ ᱠᱩᱠᱢᱩᱧ ᱧᱮᱞᱟ᱾ ᱠᱩᱠᱢᱩᱧ ᱧᱮᱞᱟ ᱥᱩᱞᱩᱠ ᱡᱩᱨᱤ ᱧᱮᱞᱛᱮ᱾ ᱠᱩᱠᱢᱩᱧ ᱧᱮᱞᱟ ᱫᱟᱞᱟᱱ ᱠᱚᱴᱷᱟ ᱧᱮᱞᱛᱮ᱾ ᱠᱩᱠᱢᱩᱧ ᱧᱮᱞᱟ ᱟᱢ ᱟᱛᱮ, ᱚᱱᱟ ᱛᱮᱜᱮᱧ ᱯᱟᱱᱛᱮ ᱢᱮᱭᱟ᱾ ᱱᱤᱥᱩᱱ ᱱᱤᱡᱷᱩᱢ ᱛᱟᱞᱟ ᱧᱤᱫᱟᱹ ᱨᱮ ᱯᱟᱱᱛᱮ ᱢᱤᱭᱟᱹᱧ ᱤᱧᱟᱹᱜ ᱯᱟᱱᱛᱮ ᱨᱮ᱾ ᱛᱤᱛᱤ ᱥᱟᱯᱟᱵ ᱟᱛᱮ ᱛᱟᱲᱟᱢᱟᱞᱟᱝ ᱡᱷᱟᱹᱞ ᱦᱚᱨ, ᱫᱩᱠ ᱥᱩᱠ ᱫᱩᱞᱟᱹᱲ ᱫᱟᱹᱦᱱᱟᱹ ᱦᱟᱹᱴᱤᱧᱟᱞᱟᱝ ᱚᱱᱛᱚᱨ ᱢᱚᱱᱮ ᱨᱮ᱾ ᱟᱢᱟᱜ ᱯᱟᱱᱛᱮ ᱨᱮᱜᱮ ᱛᱟᱲᱟᱢ ᱠᱤᱫᱟᱹᱧ ᱦᱚᱨ᱾ ᱚᱱᱛᱚᱨ ᱨᱮ ᱟᱥᱟ, ᱢᱚᱱᱮ ᱨᱮ ᱢᱩᱞᱩᱡ ᱞᱟᱸᱫᱟ, ᱡᱤᱣᱤ ᱨᱮ ᱠᱩᱠᱢᱩ ᱦᱚᱵᱚᱨ ᱠᱟᱛᱮ ᱛᱟᱲᱟᱢ ᱦᱚᱨ ᱨᱮᱱᱟᱜ ᱛᱚᱦᱚᱫ ᱛᱟᱹᱠᱤᱡ ᱛᱟᱦᱟᱢ ᱛᱩᱠᱩᱡ ᱥᱮᱴᱮᱨ ᱮᱱᱟᱹᱧ ᱤᱥᱠᱩᱞ ᱨᱮᱱᱟᱝ ᱟᱹᱠᱤᱞ ᱫᱩᱣᱟᱹᱨ ᱨᱮ᱾ ᱡᱚᱨᱚ ᱵᱟᱲᱮ ᱵᱩᱴᱟᱹ ᱨᱮᱱᱟᱜ ᱦᱮᱢᱟᱞ ᱩᱢᱩᱞ ᱨᱮ ᱯᱟᱱᱛᱮ ᱠᱮᱫ ᱢᱤᱭᱟᱹᱧ ᱟᱢ᱾ ᱧᱮᱯᱮᱞ ᱵᱟᱹᱱᱩᱜ ᱛᱟᱢ᱾ ᱤᱧ ᱫᱚᱧ ᱧᱟᱢᱟᱱ ᱫᱩᱞᱟᱹᱲ ᱜᱟᱛᱮ ᱡᱚᱨᱚ ᱵᱟᱲᱮ ᱨᱮᱱᱟᱜ ᱩᱢᱩᱞ ᱨᱮᱜᱮ᱾ ᱛᱚᱯᱚᱞᱮᱱᱟ ᱢᱚᱱᱮ, ᱵᱮᱫᱷᱟᱣᱮᱱᱟ ᱡᱤᱣᱤ ᱡᱚᱨᱚ ᱵᱟᱲᱮ ᱞᱮᱠᱟ᱾ ᱜᱟᱛᱮ ᱜᱟᱛᱮ ᱦᱤᱡᱩᱜ ᱟᱹᱞᱤᱧ, ᱪᱟᱞᱟᱜ ᱨᱮᱦᱚᱸ ᱜᱟᱛᱮ ᱜᱮ᱾ ᱟᱛᱨᱟ ᱦᱚᱨ ᱨᱮ ᱟᱹᱞᱤᱧ ᱜᱮ ᱫᱩᱞᱟᱹᱲ ᱥᱟᱸᱫᱮᱥ ᱞᱤᱧ ᱦᱟᱹᱴᱤᱧᱟ᱾ ᱢᱚᱱᱮ ᱨᱮᱦᱚᱸ ᱥᱟᱨᱥᱟᱣᱮᱱᱟ ᱨᱟᱹᱥᱠᱟᱹ, ᱡᱤᱣᱤ ᱨᱮ ᱵᱮᱫᱷᱟᱣᱮᱱᱟ ᱫᱩᱞᱟᱹᱲ᱾ ᱨᱟᱥᱟ ᱥᱟᱨᱥᱟᱣᱮᱱᱟ ᱞᱟᱦᱟᱜ ᱦᱚᱨ ᱨᱮ, ᱞᱮᱸᱜᱮᱫ ᱮᱱᱟᱹᱧ ᱦᱚᱨ ᱟᱛᱨᱟ ᱰᱟᱦᱟᱨ ᱨᱮ, ᱞᱮᱸᱜᱮᱫ ᱵᱷᱤᱸᱫᱟᱹᱲ ᱮᱱᱟᱹᱧ, ᱩᱞᱴᱟᱹᱣ ᱮᱱᱟᱹᱧ ᱦᱚᱨ ᱨᱮ᱾ ᱚᱠᱚᱭᱮ ᱥᱟᱵᱮᱧᱟ? ᱚᱠᱚᱭ ᱢᱮᱱᱟᱭ ᱛᱤᱧ ᱨᱮ? ᱟᱢ ᱫᱚᱢ ᱛᱟᱦᱮᱸᱭᱮᱱᱟ ᱫᱟᱱᱟᱝ ᱨᱮ᱾ ᱛᱟᱲᱟᱢ ᱠᱤᱫᱟᱹᱧ ᱦᱚᱨ ᱟᱨᱦᱚᱸ ᱟᱢ ᱯᱟᱱᱛᱮ ᱨᱮ᱾ ᱛᱟᱲᱟᱢ ᱠᱤᱫᱟᱹᱧ ᱠᱚᱞᱮᱡᱽ ᱨᱮᱱᱟᱜ ᱠᱚᱞᱮ ᱨᱮ᱾ ᱛᱤᱱᱟᱹᱜ ᱡᱷᱟᱹᱞ ᱰᱟᱦᱟᱨ ᱚᱱᱟ ᱥᱮᱴᱮᱨᱮᱱᱟ ᱥᱩᱨ ᱛᱮ᱾ ᱪᱟᱸᱜᱟᱭᱮᱱᱟ ᱰᱟᱦᱟᱨ ᱫᱩᱞᱟᱹᱲ ᱨᱮᱱᱟᱜ ᱫᱚᱵᱟᱹᱰᱤ ᱨᱮ᱾ ᱥᱮᱴᱮᱨ ᱥᱟᱶᱛᱮ ᱜᱟᱛᱮᱧ ᱧᱟᱢᱟᱱᱟ᱾ ᱤᱧ ᱧᱮᱞᱛᱮ ᱜᱟᱛᱮ ᱛᱤᱧ ᱫᱚ ᱢᱩᱞᱩᱡ ᱢᱩᱞᱩᱡ ᱮ ᱱᱟᱨᱟᱭᱮᱱᱟ᱾ ᱦᱮᱡ ᱮᱱᱟᱭ ᱥᱩᱨ ᱨᱮ, ᱠᱩᱞᱤ ᱠᱤᱫᱤᱧᱟᱭ ᱧᱩᱛᱩᱢ᱾ ᱪᱮᱫ ᱛᱟᱢ ᱧᱩᱛᱩᱢ? ᱤᱧ ᱫᱚ ᱫᱩᱞᱟᱹᱲ᱾ ᱟᱨ ᱟᱢ? ᱤᱧ ᱫᱚ ᱫᱩᱞᱟᱹᱲᱤ᱾ ᱥᱟᱯᱟᱵ ᱮᱱᱟᱞᱤᱧ ᱛᱤ, ᱢᱚᱱᱮ ᱞᱤᱧ ᱢᱤᱞᱟᱹᱣ ᱠᱮᱫᱟ᱾ ᱢᱤᱞᱚᱱ ᱢᱚᱱᱮ ᱚᱱᱛᱚᱨ ᱡᱤᱣᱤ ᱨᱮᱦᱚᱸ ᱩᱨᱜᱩᱢ ᱞᱤᱧ ᱟᱹᱭᱠᱟᱹᱣ ᱠᱮᱫᱟ᱾ ᱛᱟᱲᱟᱢ ᱠᱮᱫᱟᱞᱤᱧ ᱢᱤᱫ ᱛᱮ ᱯᱮ ᱯᱮᱭᱟ ᱥᱮᱨᱢᱟ᱾ ᱛᱟᱲᱟᱢ ᱠᱮᱫᱟᱞᱤᱧ ᱛᱤᱱᱟᱹᱜ ᱧᱤᱫᱟᱹ, ᱛᱤᱱᱟᱹᱜ ᱥᱤᱧ, ᱟᱪᱠᱟ ᱮᱵᱷᱮᱱ ᱢᱚᱱᱮ ᱚᱱᱛᱚᱨ ᱠᱩᱠᱢᱩ ᱵᱷᱟᱸᱜᱚᱲ ᱮᱱᱟ᱾ ᱛᱟᱲᱟᱢ ᱰᱟᱦᱟᱨ ᱢᱩᱪᱟᱹᱫ ᱮᱱᱟ ᱟᱛᱨᱟ ᱦᱚᱨ ᱨᱮ᱾ ᱥᱟᱯᱟᱵ ᱛᱤ ᱦᱚᱸ ᱪᱷᱟᱯᱲᱟᱣ ᱮᱱᱟ ᱥᱟᱹᱨᱫᱤ ᱫᱩᱞᱟᱹᱲ ᱨᱮ᱾ ᱜᱟᱛᱮ ᱛᱤᱧ ᱫᱚᱭ ᱵᱟᱹᱜᱤᱭᱟᱹᱫᱤᱧ ᱛᱟᱞᱟ ᱴᱟᱺᱰᱤ ᱨᱮ᱾ ᱠᱚᱸᱰᱮᱞ ᱮᱱᱟᱹᱧ ᱛᱟᱞᱟ ᱦᱚᱨ ᱨᱮ, ᱫᱤᱥᱟᱹ ᱦᱚᱧ ᱟᱫ ᱮᱱ, ᱦᱮᱡ ᱞᱤᱱᱟᱹᱧ ᱚᱠᱚᱭ ᱯᱟᱱᱛᱮ ᱨᱮ᱾ ᱟᱨ ᱛᱤᱦᱤᱧ ᱚᱠᱚᱭ ᱥᱟᱵᱮᱧ ᱛᱤᱨᱮ, ᱚᱠᱚᱭ ᱢᱮᱱᱟᱭ ᱛᱤᱧ ᱨᱮ, ᱚᱠᱚᱭᱮ ᱫᱩᱞᱟᱹᱲᱤᱧ, ᱚᱠᱚᱭ ᱢᱮᱱᱟᱭ ᱥᱟᱶᱨᱮ? ᱫᱩᱞᱟᱹᱲ ᱜᱟᱛᱮ, ᱟᱢ ᱫᱚ ᱟᱹᱠᱤᱞ, ᱟᱢ ᱫᱚ ᱥᱟᱹᱨᱤ ᱥᱤᱠᱷᱱᱟᱹᱛ᱾ ᱛᱟᱦᱮᱸᱭᱮᱱᱟᱹᱧ ᱛᱟᱺᱜᱤ ᱨᱮ, ᱟᱢ ᱫᱚᱢ ᱛᱟᱦᱮᱸᱭᱮᱱᱟ ᱫᱟᱱᱟᱝ ᱨᱮ᱾ ᱡᱚᱦᱟᱨ᱾ ᱟᱹᱰᱤ ᱥᱟᱨᱦᱟᱣ ᱯᱨᱚᱯᱷᱮᱥᱚᱨ ᱥᱩᱱᱤᱞ ᱥᱚᱨᱮᱱ᱾ ᱱᱩᱭ ᱫᱚ ᱨᱟᱱᱤᱵᱟᱸᱫᱷ ᱜᱚᱵᱷᱚᱨᱱᱢᱮᱱᱴ ᱠᱚᱞᱮᱡᱽ ᱨᱮ ᱥᱟᱱᱛᱟᱲᱤ ᱨᱮᱱ ᱴᱤᱪᱟᱨ ᱠᱟᱱ ᱛᱟᱵᱚᱱᱟᱭ᱾ ᱚᱱᱚᱬᱦᱮ ᱪᱮᱛᱟᱱ ᱟᱹᱰᱤ ᱜᱟᱹᱦᱤᱨ ᱫᱚᱠᱷᱚᱞ ᱢᱮᱱᱟᱜ ᱛᱟᱭᱟ᱾ ᱟᱫᱚ ᱱᱤᱭᱟᱹ ᱛᱟᱭᱚᱢ ᱫᱚᱵᱚᱱ ᱥᱚᱞᱢᱟ ᱦᱮᱢᱵᱨᱚᱢ᱾ ᱨᱟᱢᱞᱟᱞ ᱴᱩᱰᱩ ᱵᱟᱸᱠᱩᱲᱟ ᱠᱷᱚᱱ᱾ ᱟᱨ ᱢᱤᱫᱴᱟᱝ ᱠᱟᱱᱟ 20 ᱠᱷᱚᱱ 25 ᱞᱟᱭᱤᱱ ᱠᱚᱵᱤᱛᱟ ᱱᱚᱰᱮ ᱫᱚ ᱯᱟᱲᱦᱟᱣ ᱞᱟᱹᱜᱤᱫ ᱱᱮᱣᱛᱟ ᱦᱩᱭ ᱠᱟᱱᱟ᱾ ᱫᱟᱭᱟ ᱠᱟᱛᱮ ᱯᱮ ᱥᱟᱠᱟᱢ ᱯᱩᱱ ᱥᱟᱠᱟᱢ ᱨᱮᱱᱟᱜ ᱯᱟᱲᱦᱟᱣ ᱫᱚ ᱟᱞᱚᱯᱮ ᱠᱩᱨᱩᱢᱩᱴᱩᱭ ᱛᱟᱵᱚᱱᱟ, ᱪᱮᱫᱟᱜ ᱵᱟᱝ ᱥᱮ ᱯᱚᱨᱮᱨ ᱯᱨᱳᱜᱨᱟᱢ ᱡᱟᱦᱟᱸᱭ ᱠᱚ ᱠᱚᱨᱟᱣᱟ ᱩᱱᱠᱩ ᱠᱚ ᱦᱮᱡ ᱠᱟᱱᱟ ᱚᱞᱨᱮᱰᱤ᱾ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢᱟᱜ ᱡᱟᱸᱜᱟ ᱯᱚᱭᱨᱟᱱᱤ ᱨᱮ ᱜᱚᱰ ᱡᱚᱦᱟᱨ ᱵᱟᱲᱟᱭ ᱦᱚᱪᱚ ᱠᱟᱛᱮ ᱟᱹᱲᱛᱤᱭᱮᱫ ᱛᱟᱵᱚᱱᱟᱹᱧ ᱦᱟᱹᱛᱤ ᱞᱮᱠᱟᱱ ᱯᱚᱨᱚᱵᱽ ᱚᱱᱚᱬᱦᱮ ᱥᱟᱹᱨᱤ ᱥᱚᱦᱨᱟᱭ᱾ ᱦᱤᱡᱩᱜᱼᱟ ᱥᱚᱦᱨᱟᱭ, ᱡᱤᱞ ᱦᱚᱸᱞᱮ ᱫᱟᱠᱟᱭ, ᱥᱟᱶᱛᱮ ᱯᱟᱛᱲᱟ ᱯᱤᱴᱷᱟᱹ, ᱟᱢ ᱢᱟᱨᱟᱝ ᱵᱩᱨᱩ, ᱫᱚᱦᱚᱞᱮ ᱪᱩᱱᱫᱩ ᱵᱩᱨᱩ, ᱡᱚᱦᱟᱨ ᱜᱚᱸᱥᱟᱭ ᱞᱤᱴᱟᱹ᱾ ᱛᱤᱦᱤᱧ ᱞᱮ ᱩᱢ ᱮᱫᱟ, ᱡᱚᱛᱚ ᱞᱮ ᱥᱟᱯᱷᱟᱭᱮᱫᱟ, ᱵᱷᱤᱛᱟᱹᱨ ᱵᱟᱦᱮᱨ ᱜᱚᱴᱟ, ᱥᱚᱭᱫᱟ ᱠᱟᱹᱡ ᱪᱩᱞᱩᱝ, ᱩᱛᱩ ᱥᱩᱱᱩᱢ ᱵᱩᱞᱩᱝ, ᱯᱮᱲᱟ ᱞᱟᱹᱭ ᱥᱟᱹᱛ ᱜᱚᱴᱟ᱾ ᱵᱚᱸᱜᱟ ᱜᱚᱴ ᱴᱟᱺᱰᱤ ᱨᱮ ᱦᱩᱭ ᱥᱟᱹᱛ ᱮᱱ ᱨᱮ, ᱢᱟᱹᱡᱷᱤ ᱦᱟᱲᱟᱢᱮ ᱦᱩᱠᱩᱢ, ᱤᱧ ᱰᱚᱰᱚ ᱦᱟᱲᱟᱢ ᱵᱟᱹᱧ ᱫᱟᱲᱮᱜ ᱛᱟᱲᱟᱢ, ᱤᱧᱟᱹᱜ ᱠᱟᱹᱢᱤ ᱫᱚ ᱛᱷᱩᱠᱩᱢ᱾ ᱥᱚᱨᱦᱟᱭ ᱵᱷᱳᱨ ᱨᱮ ᱟᱪᱟᱨ ᱵᱤᱪᱟᱹᱨ ᱨᱮ, ᱥᱤᱨᱟᱹ ᱠᱚᱲᱟᱣᱟᱜ ᱵᱷᱟᱨ ᱨᱮ, ᱡᱟᱹᱞᱤ ᱟᱨ ᱡᱟᱯᱟᱜ ᱨᱮ, ᱡᱟᱦᱟᱸ ᱢᱮᱱᱟᱜ ᱨᱟᱢᱯᱷᱟ ᱨᱮ, ᱛᱤ ᱞᱟᱦᱟ ᱢᱟᱱᱟ ᱚᱱᱟ ᱨᱮ᱾ ᱦᱤᱡᱩᱜᱼᱟ ᱥᱚᱦᱨᱟᱭ, ᱡᱤᱞ ᱦᱚᱸᱞᱮ ᱫᱟᱠᱟᱭ, ᱥᱟᱶᱛᱮ ᱯᱟᱛᱲᱟ ᱯᱤᱴᱷᱟᱹ, ᱟᱢ ᱢᱟᱨᱟᱝ ᱵᱩᱨᱩ, ᱫᱚᱦᱚᱞᱮ ᱪᱩᱱᱫᱩ ᱵᱩᱨᱩ, ᱡᱚᱦᱟᱨ ᱜᱚᱸᱥᱟᱭ ᱞᱤᱴᱟᱹ᱾ ᱜᱟᱯᱟ ᱛᱮᱫᱚ ᱠᱚ ᱦᱤᱡᱩᱜ, ᱯᱮᱲᱟ ᱵᱩᱡᱩᱜ ᱵᱩᱡᱩᱜ, ᱦᱟᱛᱚᱢ ᱫᱟᱹᱭ ᱛᱮᱭᱟᱝ, ᱱᱮᱣᱛᱟ ᱜᱟᱛᱮ ᱠᱚᱲᱟ, ᱱᱟᱣᱟ ᱢᱟᱨᱮ ᱯᱮᱲᱟ, ᱵᱟᱞᱟ ᱥᱟᱠᱟ ᱫᱚ ᱢᱮᱭᱟᱝ᱾ ᱥᱩᱠᱨᱤ ᱠᱷᱟᱹᱥᱤ ᱟᱹᱜᱩ, ᱵᱷᱮᱡᱟᱭᱟᱵᱚᱱ ᱯᱷᱟᱹᱜᱩ, ᱠᱟᱯᱟᱥ ᱵᱟᱹᱲᱤᱭᱟᱹ ᱠᱷᱚᱱ, ᱩᱥᱟᱹᱨᱟ ᱵᱚ ᱜᱚᱡᱮᱭᱟ, ᱩᱥᱟᱹᱨᱟ ᱵᱚ ᱜᱮᱫᱮᱭᱟ, ᱜᱚᱲᱚ ᱫᱚ ᱞᱟᱜᱟᱣ ᱵᱚᱱ᱾ ᱢᱟᱭᱟᱝ ᱛᱮᱫ ᱵᱷᱟᱹᱡᱤ, ᱢᱮᱛᱟᱭᱟᱵᱚᱱ ᱥᱟᱹᱡᱤ, ᱡᱳᱲᱳ ᱵᱚ ᱮᱢᱟᱭᱟ ᱛᱷᱚᱲᱟ, ᱛᱤ ᱛᱤ ᱵᱚ ᱪᱟᱞ ᱟᱠᱚ, ᱦᱩᱰᱤᱧ ᱵᱟᱹᱵᱩ ᱛᱟᱠᱚ, ᱪᱟᱠᱷᱱᱟᱭᱟᱵᱚ ᱛᱷᱚᱲᱟ᱾ ᱡᱤᱞ ᱜᱮᱫ ᱦᱩᱭᱮᱱ, ᱡᱚᱛᱚ ᱠᱚ ᱛᱚᱯᱚᱭᱮᱱ, ᱥᱟᱶᱛᱮ ᱟᱲᱟᱨ ᱠᱚᱦᱚᱸ, ᱦᱚᱞᱟᱝ ᱴᱤᱰᱟᱹᱜ ᱮᱱ, ᱠᱩᱴᱟᱹᱢ ᱥᱟᱹᱛ ᱮᱱ, ᱵᱷᱤᱛᱟᱹᱨ ᱪᱚᱰᱚᱨ ᱠᱚᱦᱚᱸ᱾ ᱯᱮᱲᱟ ᱠᱚ ᱥᱮᱴᱮᱨᱮᱱ, ᱯᱤᱴᱷᱟᱹ ᱠᱚ ᱤᱥᱤᱱᱮᱱ, ᱡᱤᱞ ᱫᱟᱠᱟ ᱵᱚᱸᱜᱟᱭᱮᱱ, ᱡᱚᱢ ᱧᱩ ᱵᱟᱲᱟ ᱠᱟᱛᱮ ᱥᱮᱨᱮᱧ ᱥᱮᱨᱮᱧ ᱛᱮ ᱮᱱᱮᱡ ᱠᱚ ᱚᱰᱚᱠᱮᱱ᱾ ᱦᱤᱡᱩᱜᱼᱟ ᱥᱚᱦᱨᱟᱭ, ᱡᱤᱞ ᱦᱚᱸᱞᱮ ᱫᱟᱠᱟᱭ, ᱥᱟᱶᱛᱮ ᱯᱟᱛᱲᱟ ᱯᱤᱴᱷᱟᱹ, ᱟᱢ ᱢᱟᱨᱟᱝ ᱵᱩᱨᱩ, ᱫᱚᱦᱚᱞᱮ ᱪᱩᱱᱫᱩ ᱵᱩᱨᱩ, ᱡᱚᱦᱟᱨ ᱜᱚᱸᱥᱟᱭ ᱞᱤᱴᱟᱹ᱾ ᱠᱷᱩᱱᱴᱤ ᱞᱟᱹᱜᱤᱫ ᱞᱟᱞᱟ, ᱛᱮᱭᱟᱝ ᱠᱚᱣᱟᱜ ᱯᱟᱞᱟ, ᱯᱟᱣᱱᱟ ᱡᱚᱦᱚᱨ ᱫᱷᱩᱛᱤ, ᱠᱷᱟᱸᱡᱚ ᱠᱚ ᱡᱚᱠᱷᱟᱭ, ᱵᱤᱛᱟᱹ ᱟᱨ ᱢᱚᱠᱟᱭ, ᱤᱨᱤᱞ ᱠᱚᱲᱟ ᱠᱚ ᱛᱷᱩᱛᱤ᱾ ᱰᱟᱝᱨᱟ ᱠᱷᱩᱱᱴᱟᱹᱣ, ᱯᱮᱲᱟ ᱠᱚ ᱠᱟᱹᱣᱨᱟᱹᱣ, ᱫᱚᱢᱮ ᱜᱮ ᱨᱚᱨᱚᱜ ᱠᱟᱱ, ᱰᱷᱟᱠ ᱴᱟᱢᱟᱠ ᱟᱛᱮ ᱠᱩᱞᱦᱤ ᱠᱩᱞᱦᱤ ᱛᱮ ᱯᱮᱲᱟ ᱠᱚ ᱪᱟᱨᱦᱟᱣᱮ ᱠᱟᱱ᱾ ᱞᱟᱹᱯᱤᱛ ᱠᱟᱢᱟᱨ ᱠᱚ, ᱫᱷᱟᱹᱭ ᱵᱩᱲᱦᱤ ᱛᱟᱠᱚ, ᱦᱤᱡᱩᱜ ᱟᱠᱚ ᱡᱚᱛᱚ ᱠᱚᱜᱮ, ᱠᱩᱝᱠᱟᱹᱞ ᱢᱩᱪᱤ ᱠᱚᱦᱚᱸ, ᱠᱚᱠᱚᱭ ᱦᱚᱲ ᱠᱚᱦᱚᱸ, ᱮᱢᱟ ᱠᱚᱵᱚᱱ ᱡᱚᱛᱚ ᱜᱮ᱾ ᱠᱷᱩᱱᱴᱟᱹᱣ ᱯᱚᱨᱮ ᱜᱮ ᱠᱩᱲᱤ ᱠᱚᱲᱟ ᱡᱚᱛᱚ ᱜᱮ ᱮᱱᱮᱡ ᱠᱚ ᱥᱟᱵ ᱮᱱ, ᱥᱮᱨᱮᱧ ᱮᱱᱮᱡ ᱛᱮ ᱧᱤᱫᱟᱹ ᱠᱷᱚᱱ ᱵᱷᱳᱨ ᱛᱮ ᱥᱤᱧ ᱦᱚᱸᱛᱚ ᱞᱮᱛᱟᱲ ᱮᱱ᱾ ᱦᱤᱡᱩᱜᱼᱟ ᱥᱚᱦᱨᱟᱭ, ᱡᱤᱞ ᱦᱚᱸᱞᱮ ᱫᱟᱠᱟᱭ, ᱥᱟᱶᱛᱮ ᱯᱟᱛᱲᱟ ᱯᱤᱴᱷᱟᱹ, ᱟᱢ ᱢᱟᱨᱟᱝ ᱵᱩᱨᱩ, ᱫᱚᱦᱚᱞᱮ ᱪᱩᱱᱫᱩ ᱵᱩᱨᱩ, ᱡᱚᱦᱟᱨ ᱜᱚᱸᱥᱟᱭ ᱞᱤᱴᱟᱹ᱾ ᱡᱟᱞᱮ ᱦᱤᱞᱳᱜ ᱛᱮᱠᱷᱟᱱ ᱯᱮᱲᱟ ᱠᱚ ᱵᱤᱫᱟᱹᱜ ᱠᱟᱱ, ᱟᱯᱟᱱ ᱟᱹᱯᱤᱱ ᱚᱲᱟᱜ, ᱮᱱᱮᱡ ᱞᱮᱛᱟᱲ ᱜᱮ, ᱵᱮᱲᱟ ᱥᱤᱸᱜᱟᱹᱲ ᱛᱮᱜᱮ ᱡᱟᱞᱮᱭᱟᱠᱚ ᱚᱲᱟᱜ ᱚᱲᱟᱜ᱾ ᱠᱷᱟᱹᱡᱟᱹᱲᱤ ᱪᱟᱣᱞᱮ ᱠᱚ, ᱦᱚᱛᱚᱫ ᱠᱚᱸᱦᱰᱟ ᱠᱚ, ᱟᱹᱫᱟᱹᱭᱟᱠᱚ ᱥᱟᱱᱟᱢᱟᱜ ᱜᱮ᱾ ᱡᱟᱞᱮ ᱯᱩᱨᱟᱹᱣ ᱠᱟᱛᱮ, ᱠᱷᱟᱹᱡᱟᱹᱲᱤ ᱡᱚᱢ ᱠᱟᱛᱮ, ᱥᱚᱲᱮᱭᱟᱠᱚ ᱥᱟᱱᱟᱢᱟᱜ ᱜᱮ᱾ ᱥᱚᱲᱮ ᱡᱚᱢ ᱯᱚᱨᱮ ᱱᱟᱭᱠᱮᱭᱟᱜ ᱨᱟᱪᱟᱨᱮ ᱮᱱᱮᱡ ᱛᱮᱠᱚ ᱟᱸᱜᱟᱭ᱾ ᱥᱤᱨᱟᱹ ᱠᱚᱲᱟ ᱛᱟᱠᱚ ᱫᱚ ᱥᱟᱨᱮᱡ ᱥᱚᱲᱮ ᱠᱚᱫᱚ ᱜᱚᱰᱮᱛ ᱠᱚ ᱡᱤᱢᱢᱟᱹᱣᱟᱭ᱾ ᱜᱚᱰᱮᱛ ᱡᱚᱢ ᱠᱟᱛᱮ ᱡᱳᱲᱳᱭᱟ ᱞᱮᱠᱷᱟ ᱠᱟᱛᱮ ᱥᱮᱴᱮᱨᱟᱭ ᱚᱲᱟᱜ ᱚᱲᱟᱜ᱾ ᱦᱟᱺᱰᱤ ᱠᱚ ᱢᱮᱱᱟᱜ ᱠᱷᱟᱱ ᱜᱚᱰᱮᱛᱟᱜ ᱥᱚᱱᱢᱟᱱ ᱮᱢᱟᱭᱟᱠᱚ ᱛᱷᱚᱲᱟ ᱛᱷᱚᱲᱟ᱾ ᱦᱤᱡᱩᱜᱼᱟ ᱥᱚᱦᱨᱟᱭ, ᱡᱤᱞ ᱦᱚᱸᱞᱮ ᱫᱟᱠᱟᱭ, ᱥᱟᱶᱛᱮ ᱯᱟᱛᱲᱟ ᱯᱤᱴᱷᱟᱹ, ᱟᱢ ᱢᱟᱨᱟᱝ ᱵᱩᱨᱩ, ᱫᱚᱦᱚᱞᱮ ᱪᱩᱱᱫᱩ ᱵᱩᱨᱩ, ᱡᱚᱦᱟᱨ ᱜᱚᱸᱥᱟᱭ ᱞᱤᱴᱟᱹ᱾ ᱡᱚᱦᱟᱨ᱾ ᱟᱹᱰᱤ ᱥᱟᱸᱜᱮ ᱥᱟᱨᱦᱟᱣ ᱚᱱᱚᱬᱦᱤᱭᱟᱹ ᱨᱟᱢᱞᱟᱞ ᱴᱩᱰᱩ᱾ ᱱᱤᱛᱚᱝ ᱫᱚ ᱟᱨ ᱢᱤᱫᱴᱟᱝ ᱡᱩᱣᱟᱹᱱ ᱚᱱᱚᱬᱦᱤᱭᱟᱹ ᱵᱤᱨᱮᱱᱫᱨᱚᱱᱟᱛᱷ ᱠᱤᱥᱠᱩ ᱨᱟᱭᱯᱩᱨ ᱠᱷᱚᱱ ᱮ ᱥᱚᱦᱚᱨ ᱥᱮᱴᱮᱨ ᱟᱠᱟᱱ ᱛᱟᱵᱚᱱᱟ᱾ ᱱᱚᱣᱟ ᱛᱟᱭᱚᱢ ᱟᱨᱦᱚᱸ ᱢᱤᱫᱴᱟᱝ ᱥᱮᱨᱮᱧ ᱵᱚᱱ ᱟᱸᱡᱚᱢᱟ᱾ ᱟᱹᱰᱤ ᱱᱟᱯᱟᱭ ᱢᱤᱫ ᱥᱮᱨᱮᱧ ᱨᱩᱥᱤᱠᱟ ᱦᱮᱱᱟᱭ ᱛᱟᱵᱚᱱᱟ ᱵᱤᱨᱮᱱᱫᱨᱚᱱᱟᱛᱷ ᱦᱟᱸᱥᱫᱟ᱾ ᱜᱟᱞᱢᱟᱨᱟᱣ ᱛᱷᱩᱛᱤ ᱦᱮᱱᱟᱜ ᱛᱟᱵᱚᱱᱟ, ᱚᱱᱚᱬᱦᱮ ᱦᱮᱱᱟᱜ ᱛᱟᱵᱚᱱᱟ᱾ ᱢᱩᱪᱟᱹᱫ ᱨᱮ ᱠᱚᱞᱮᱡᱽ ᱯᱟᱹᱴᱷᱩᱣᱟᱹ ᱠᱚᱣᱟᱜ ᱮᱱᱮᱡ ᱫᱟᱸᱥᱟᱭ ᱦᱮᱱᱟᱜ ᱛᱟᱵᱚᱱᱟ ᱟᱨ ᱵᱟᱸᱠᱩᱲᱟ ᱱᱟᱜᱟᱨ ᱨᱮᱱᱟᱜ ᱡᱟᱦᱟᱸ ᱵᱟᱸᱠᱩᱲᱟ ᱠᱷᱮᱨᱣᱟᱞ ᱢᱟᱨᱥᱟᱞ ᱜᱟᱶᱛᱟ, ᱩᱱᱠᱩ ᱮᱱᱮᱡ ᱠᱚ ᱥᱟᱯᱲᱟᱣ ᱟᱠᱟᱫ ᱵᱚᱱᱟ᱾ ᱱᱤᱛ ᱫᱚ ᱡᱩᱣᱟᱹᱱ ᱢᱤᱫ ᱚᱱᱚᱬᱦᱤᱭᱟᱹ ᱵᱤᱨᱮᱱᱫᱨᱚᱱᱟᱛᱷ ᱠᱤᱥᱠᱩ ᱨᱟᱭᱯᱩᱨ ᱠᱷᱚᱱ ᱥᱮᱴᱮᱨ ᱠᱟᱱᱟ᱾ ᱵᱟᱹᱵᱩ ᱫᱮᱞᱟ᱾ ᱡᱚᱦᱟᱨ᱾ ᱱᱚᱰᱮ ᱦᱮᱡ ᱥᱮᱴᱮᱨ ᱟᱠᱟᱱ ᱟᱨ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱤᱧ ᱠᱷᱚᱱ ᱢᱟᱲᱟᱝ ᱠᱚᱫᱚ ᱤᱧᱟᱹᱜ ᱜᱚᱰ, ᱦᱚᱴᱚᱜ ᱨᱮ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱢᱤᱫᱴᱤᱡ ᱚᱱᱚᱬᱦᱮ ᱤᱧ ᱯᱟᱲᱦᱟᱣ ᱟᱸᱡᱚᱢ ᱟᱵᱚᱱᱟ᱾ ᱚᱱᱚᱬᱦᱮ ᱧᱩᱛᱩᱢ ᱦᱤᱴᱟᱹᱝ ᱡᱷᱟᱲᱟᱝ᱾ ᱠᱚᱭᱚᱜ ᱨᱩᱣᱟᱹᱲ ᱢᱮᱥᱮ ᱠᱷᱮᱨᱣᱟᱞ, ᱦᱟᱱᱮ ᱥᱮᱫᱟᱭᱟᱜ ᱦᱤᱦᱤᱲᱤ ᱯᱤᱯᱤᱲᱤ, ᱪᱟᱹᱭ ᱪᱟᱢᱯᱟ ᱵᱟᱫᱚᱞᱤ ᱠᱚᱭᱰᱟ, ᱛᱤᱱᱟᱹᱜ ᱢᱚᱡᱽ ᱛᱟᱦᱮᱸ ᱠᱟᱱᱟ ᱠᱷᱮᱨᱣᱟᱞ ᱜᱟᱲ᱾ ᱛᱟᱦᱮᱸ ᱠᱟᱱᱟ ᱥᱟᱶᱛᱟ ᱛᱟᱞᱟ ᱥᱩᱞᱩᱠ ᱱᱤᱨᱟᱹᱭ, ᱠᱟᱹᱭᱡᱟᱹ ᱠᱷᱟᱹᱯᱟᱹᱨᱤ ᱦᱤᱥᱟᱹ ᱥᱩᱭᱟᱹ, ᱵᱟᱝ ᱛᱟᱦᱮᱸ ᱠᱟᱱᱟ ᱢᱟᱹᱱᱢᱤ ᱢᱚᱱᱮ ᱨᱮ ᱠᱩᱭᱟᱹ᱾ ᱥᱟᱶᱛᱟ ᱛᱟᱞᱟ ᱥᱩᱞᱩᱠ ᱥᱟᱹᱜᱟᱹᱭ ᱦᱩᱱᱟᱹᱝ, ᱵᱚᱭᱦᱟ ᱥᱟᱹᱜᱟᱹᱭ ᱞᱮᱠᱟ ᱛᱟᱦᱮᱸ ᱠᱟᱱᱟ ᱥᱤᱱᱟᱹᱢ᱾ ᱩᱭᱦᱟᱹᱨ ᱢᱮᱥᱮ ᱠᱷᱮᱨᱣᱟᱞ, ᱱᱤᱛᱟᱜ ᱥᱟᱶᱛᱟ, ᱵᱮᱵᱟᱹᱲᱤᱡ ᱠᱟᱹᱢᱤ ᱟᱨ ᱮᱠᱮᱱ ᱵᱷᱟᱶᱛᱟ, ᱫᱷᱚᱨᱚᱢ ᱠᱷᱟᱹᱛᱤᱨ ᱫᱮᱥ ᱫᱚ ᱵᱷᱮᱜᱟᱨᱮᱱ, ᱵᱚᱭᱦᱟ ᱥᱟᱹᱜᱟᱹᱭ ᱦᱚᱸ ᱢᱟᱥᱮ ᱵᱟᱯᱟᱜ ᱮᱱ᱾ ᱦᱤᱴᱟᱹᱝ ᱡᱷᱟᱲᱟᱝ ᱱᱚᱣᱟ ᱥᱟᱶᱛᱟ, ᱡᱩᱢᱤᱫ ᱞᱟᱹᱜᱤᱫ ᱠᱚ ᱨᱤᱠᱟᱹᱭᱟᱱ ᱛᱤᱱᱟᱹᱜ ᱜᱟᱶᱛᱟ, ᱢᱤᱴᱤᱝ ᱢᱤᱪᱷᱤᱞ ᱫᱚᱢᱮᱞ ᱫᱚᱢᱮᱞ, ᱥᱟᱶᱛᱟ ᱦᱩᱛᱤ ᱠᱚ ᱠᱚᱭᱚᱜ ᱟᱠᱟᱫ ᱢᱮᱨᱮᱞ ᱢᱮᱨᱮᱞ᱾ ᱥᱚᱢᱟᱡᱽ ᱨᱮᱭᱟᱜ ᱠᱷᱟᱢ ᱠᱷᱩᱱᱴᱤ, ᱟᱹᱱ ᱟᱹᱨᱤ ᱛᱤᱥ ᱦᱚᱸ ᱵᱟᱝ ᱵᱚᱱ ᱨᱟᱹᱯᱩᱫ, ᱱᱚᱣᱟ ᱜᱮᱵᱚᱱ ᱥᱟᱹᱨᱤ᱾ ᱥᱟᱶᱛᱟ ᱨᱮᱱ ᱧᱤᱫᱤᱨ ᱜᱟᱸᱰᱟᱨ ᱮᱱᱦᱚᱸ ᱠᱚ ᱡᱚᱢᱮᱫ ᱠᱟᱱᱟ ᱥᱟᱶᱛᱟ ᱨᱤᱦᱤᱴ᱾ ᱠᱚᱭᱚᱜ ᱢᱮᱥᱮ ᱱᱤᱛᱚᱜ ᱥᱟᱶᱛᱟ ᱛᱟᱞᱟ, ᱠᱚᱭᱚᱜ ᱢᱮᱥᱮ ᱡᱟᱱᱟᱢ ᱫᱤᱥᱚᱢ ᱛᱟᱞᱟ, ᱦᱤᱴᱟᱹᱝ ᱡᱷᱟᱲᱟᱝ ᱜᱮ ᱦᱮᱱᱟᱜ ᱟᱢᱟᱜ ᱥᱟᱶᱛᱟ᱾ ᱨᱤᱦᱤᱴ ᱞᱟᱹᱜᱤᱫ ᱡᱟᱦᱟᱸᱭᱮ ᱢᱮᱱ, ᱩᱱᱤ ᱜᱮᱛᱚ ᱵᱷᱟᱶᱛᱟ᱾ ᱫᱩᱠ ᱫᱚᱨᱭᱟ ᱠᱷᱚᱱ ᱚᱣᱟᱨ ᱞᱟᱹᱜᱤᱫ ᱱᱚᱣᱟ ᱥᱟᱶᱛᱟ ᱚᱜᱚᱢ ᱫᱚᱨᱭᱟ ᱥᱮᱫ ᱜᱮᱭ ᱞᱟᱦᱟᱭ᱾ ᱚᱱᱠᱟᱱ ᱢᱟᱹᱱᱢᱤ ᱜᱮᱛᱚ ᱢᱟᱹᱱ ᱵᱚᱱ ᱥᱚᱝᱟᱭ᱾ ᱫᱷᱚᱨᱚᱢ ᱨᱮᱭᱟᱜ ᱮᱱᱮᱡ ᱥᱮᱨᱮᱧ, ᱵᱤᱱᱛᱤ ᱵᱟᱠᱷᱮᱲ, ᱠᱟᱹᱣᱰᱤ ᱨᱮᱭᱟᱜ ᱞᱟᱞᱚᱪ ᱛᱮᱜᱮ ᱟᱥᱟᱲ ᱦᱚᱸᱢ ᱟᱸᱜᱷᱟᱲ᱾ ᱛᱮᱭᱟᱨᱚᱜ ᱠᱟᱱᱟ ᱠᱚ ᱛᱤᱱᱟᱹᱜ ᱢᱟᱹᱡᱷᱤ ᱪᱮᱛᱟᱱ ᱢᱟᱹᱡᱷᱤ, ᱱᱟᱣᱟ ᱠᱟᱨᱛᱮ ᱛᱚᱞ ᱮᱫᱟ ᱠᱚ ᱥᱚᱢᱟᱡᱽ ᱨᱮᱭᱟᱜ ᱟᱹᱨᱤ᱾ ᱨᱟᱹᱯᱩᱫ ᱮᱫᱟ ᱠᱚ ᱢᱚᱦᱚᱛᱟᱱ ᱟᱹᱱ ᱟᱹᱨᱤ, ᱨᱟᱹᱯᱩᱫ ᱮᱫᱟ ᱠᱚ ᱡᱟᱦᱮᱨ ᱛᱷᱟᱱ, ᱵᱚᱸᱜᱟ ᱵᱩᱨᱩ ᱟᱹᱨᱤᱪᱟᱹᱞᱤ᱾ ᱱᱚᱣᱟ ᱜᱮᱛᱚ ᱠᱚ ᱢᱮᱛᱟᱜ ᱠᱟᱱᱟ ᱱᱟᱦᱟᱜ ᱨᱟᱡᱽᱟᱹᱨᱤ᱾ ᱤᱧᱟᱹᱜ ᱥᱟᱶᱛᱟ, ᱤᱧᱟᱹᱜ ᱜᱟᱶᱛᱟ ᱥᱟᱱᱟᱢ ᱠᱷᱚᱱᱟᱜ ᱟᱹᱰᱤ ᱥᱚᱨᱮᱥ, ᱯᱟᱥᱱᱟᱣ ᱮᱫᱟ ᱠᱚ ᱥᱟᱶᱛᱟ ᱟᱹᱨᱤ ᱥᱟᱱᱟᱢ᱾ ᱨᱟᱡᱽᱟᱹᱨᱤ ᱱᱮᱛᱟᱜ ᱞᱟᱹᱜᱤᱫ ᱠᱩᱠᱢᱩ ᱛᱟᱠᱚ ᱥᱟᱹᱨᱤᱭᱟᱱ, ᱦᱟᱹᱴᱤᱧ ᱮᱫᱟ ᱠᱚ ᱢᱤᱫ ᱟᱛᱳ ᱵᱟᱨ ᱯᱮ ᱯᱟᱹᱴᱤ᱾ ᱯᱟᱹᱴᱭᱟᱹ ᱞᱮᱠᱟ ᱥᱟᱢᱲᱟ ᱢᱮᱥᱟ, ᱵᱟᱝ ᱠᱚ ᱨᱮᱵᱮᱱ ᱩᱱ ᱵᱮᱲᱟ ᱫᱚ ᱢᱤᱫ ᱛᱟᱦᱮᱱ ᱨᱮᱭᱟᱜ ᱟᱥᱟ᱾ ᱱᱮᱛᱟ ᱮᱞᱟᱠᱟ ᱟᱨᱦᱚᱸ ᱮᱢᱟᱱ, ᱢᱩᱪᱟᱹᱫ ᱨᱮᱠᱚ ᱵᱷᱩᱞᱤ ᱥᱮᱛᱟ, ᱥᱟᱶᱛᱟ ᱥᱟᱱᱟᱢ ᱠᱚ ᱟᱹᱠᱷᱨᱤᱧ ᱠᱮᱫᱟ, ᱨᱟᱡᱽᱟᱹᱨᱤ ᱜᱮᱠᱚ ᱥᱟᱢᱟᱝ ᱠᱮᱫᱟ᱾ ᱠᱚᱭᱚᱜ ᱢᱮᱥᱮ ᱠᱷᱮᱨᱣᱟᱞ ᱟᱢᱟᱜ ᱦᱤᱴᱟᱹᱝ ᱡᱷᱟᱲᱟᱝ ᱟᱠᱟᱱ ᱟᱢᱟᱜ ᱱᱚᱣᱟ ᱥᱚᱱᱮᱨ ᱥᱟᱶᱛᱟ᱾ ᱡᱚᱦᱟᱨ᱾ ᱥᱟᱨᱦᱟᱣ ᱜᱮ ᱵᱟᱹᱵᱩ ᱵᱤᱨᱮᱱᱫᱨᱚᱱᱟᱛᱷ ᱠᱤᱥᱠᱩ᱾ ᱡᱟᱦᱟᱸ ᱧᱩᱛᱩᱢ ᱛᱮ ᱛᱮᱦᱮᱧᱟᱜ ᱱᱚᱣᱟ ᱟᱠᱷᱲᱟ, ᱠᱟᱛᱟᱵᱟᱰᱤ ᱨᱩᱯᱪᱟᱸᱫᱽ ᱦᱮᱢᱵᱨᱚᱢ, ᱩᱱᱤᱭᱟᱜ ᱡᱟᱦᱟᱸ ᱚᱞ ᱠᱚ ᱩᱨᱜᱩᱢ, ᱩᱨᱟᱹᱞᱤᱭᱟᱹ, ᱚᱱᱚᱨᱚᱢ, ᱠᱟᱹᱦᱱᱤ ᱵᱤᱸᱰᱟᱹ, ᱱᱚᱣᱟ ᱫᱚ ᱩᱱᱤᱭᱟᱜ ᱚᱞ ᱥᱚᱨᱮᱥ ᱠᱟᱹᱦᱱᱤ᱾ ᱟᱨ ᱩᱱᱤ ᱫᱚ ᱯᱚᱪᱷᱤᱢ ᱵᱟᱝᱞᱟ ᱛᱮᱛᱨᱮ, ᱡᱷᱟᱨᱱᱟ, ᱥᱤᱞᱤ, ᱡᱩᱢᱤᱫ ᱫᱟᱲᱮ, ᱥᱟᱨ ᱥᱟᱹᱜᱩᱱ, ᱞᱟᱦᱟᱱᱛᱤ, ᱥᱤᱨᱡᱚᱱ, ᱪᱤᱴᱷᱤ ᱥᱟᱠᱟᱢ, ᱯᱚᱦᱟ, ᱦᱮᱸᱫᱮ ᱟᱨᱥᱤ, ᱥᱟᱸᱜᱷᱟᱨᱤᱭᱟᱹ ᱮᱢᱟᱱ ᱯᱟᱛᱷᱟᱢ ᱠᱚᱨᱮ ᱞᱮᱛᱟᱲᱮ ᱚᱞ ᱟᱠᱟᱫ ᱛᱟᱵᱚᱱᱟ᱾ ᱱᱤᱭᱟᱹ ᱛᱟᱭᱚᱢ ᱡᱟᱦᱟᱸᱭ ᱵᱚᱱ ᱦᱚᱦᱚᱭᱟ, ᱩᱱᱤ ᱫᱚ ᱵᱟᱸᱠᱩᱲᱟ ᱠᱷᱚᱱ ᱥᱚᱦᱚᱨ ᱥᱮᱴᱮᱨ ᱠᱟᱱ ᱛᱟᱵᱚᱱᱟ ᱠᱨᱤᱥᱱᱚ ᱯᱚᱫᱚ ᱴᱩᱰᱩ᱾ ᱩᱱᱤ ᱫᱚ ᱚᱞᱨᱟᱣᱩᱱᱰᱟᱨ ᱠᱟᱱ ᱛᱟᱵᱚᱱᱟᱭ᱾ ᱮᱱᱮᱡ, ᱥᱮᱨᱮᱧ, ᱚᱞ, ᱜᱟᱭᱟᱱ, ᱚᱱᱚᱬᱦᱮ ᱥᱟᱱᱟᱢ ᱥᱮᱫ ᱜᱮ ᱯᱟᱹᱨᱩᱠᱷᱤᱭᱟᱹ ᱜᱮᱭᱟᱭ᱾ ᱚᱱᱠᱟᱱ ᱢᱤᱫᱴᱟᱝ ᱚᱱᱚᱬᱦᱤᱭᱟᱹ ᱵᱚᱱ ᱧᱟᱢᱮ ᱠᱟᱱᱟ ᱱᱤᱛ ᱫᱚ, ᱠᱨᱤᱥᱱᱚ ᱯᱚᱫᱚ ᱴᱩᱰᱩ, ᱚᱞᱨᱟᱣᱩᱱᱰᱟᱨ, ᱡᱚᱛᱚ ᱜᱮᱭ ᱫᱟᱲᱮᱭᱟᱜᱼᱟ᱾ ᱛᱤᱨᱭᱳ ᱵᱟᱱᱟᱢ, ᱛᱩᱢᱫᱟᱹᱜ ᱴᱟᱢᱟᱠ ᱨᱮᱜᱽᱲᱟ, ᱚᱞ ᱥᱟᱱᱟᱢᱟᱜ ᱜᱮ᱾ ᱠᱨᱤᱥᱱᱚ ᱵᱟᱹᱵᱩ, ᱫᱮᱞᱟ᱾ ᱢᱟᱹᱱ ᱢᱟᱹᱪᱤ ᱨᱮ ᱫᱩᱲᱩᱵ ᱟᱠᱟᱱ ᱢᱟᱱᱚᱛ ᱢᱟᱹᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱠᱚᱫᱚ ᱤᱧᱟᱹᱜ ᱢᱟᱱᱚᱛ ᱡᱚᱦᱟᱨ, ᱟᱨ ᱥᱟᱢᱟᱝ ᱨᱮ ᱫᱩᱲᱩᱵ ᱟᱠᱟᱱ ᱟᱸᱡᱚᱢᱤᱭᱟᱹ ᱠᱚᱦᱚᱸ ᱤᱧᱟᱹᱜ ᱢᱟᱹᱱ ᱡᱚᱦᱟᱨ᱾ ᱤᱧᱟᱹᱜ ᱚᱱᱚᱬᱦᱮ ᱧᱩᱛᱩᱢ ᱫᱮᱱᱟ ᱦᱟᱞᱟ᱾ ᱩᱱᱫᱚ ᱵᱟᱹᱡᱟᱹᱞᱟᱜ ᱩᱢᱮᱨ 12 ᱥᱮᱨᱢᱟ ᱜᱟᱱ ᱠᱟᱱᱟ᱾ ᱢᱤᱫ ᱥᱟᱱ ᱵᱚᱸᱜᱟ ᱧᱤᱫᱟᱹ ᱡᱷᱩ ᱡᱷᱩ ᱫᱟᱜ ᱡᱟᱹᱲᱤᱜ ᱠᱟᱱᱟ᱾ ᱵᱟᱹᱡᱟᱹᱞᱟᱜ ᱦᱚᱲᱢᱚ ᱨᱮ ᱥᱮᱸᱠ ᱥᱮᱸᱠ ᱨᱩᱣᱟᱹ᱾ ᱟᱡ ᱵᱟᱵᱟ ᱵᱟᱹᱡᱟᱹᱞ ᱦᱚᱵᱚᱨ ᱠᱟᱛᱮ ᱮ ᱫᱩᱲᱩᱵ ᱟᱸᱜᱟᱛ ᱮᱫᱟ᱾ ᱵᱮᱲᱟ ᱨᱟᱠᱟᱵ ᱥᱟᱶᱛᱮ ᱨᱩᱯᱮᱥᱤᱝ ᱛᱟᱢᱞᱤᱭᱟᱜ ᱠᱩᱞᱦᱤ ᱫᱩᱣᱟᱹᱨ ᱨᱮ ᱟᱸᱡᱚᱢ ᱮᱱᱟ ᱱᱮᱦᱚᱨ ᱟᱲᱟᱝ, "ᱢᱚᱦᱟᱡᱚᱱ, ᱫᱮᱱᱟ ᱤᱢᱟᱹᱧ ᱢᱮ ᱫᱮᱱ, ᱤᱧ ᱨᱮᱱ ᱥᱚᱱᱟ ᱵᱮᱴᱟᱧ ᱨᱟᱱ ᱵᱮᱥᱮᱭᱟ᱾" ᱨᱟᱱ ᱢᱩᱨᱜᱟᱹᱱ ᱛᱮ ᱵᱟᱹᱡᱟᱹᱞᱮ ᱵᱮᱥ ᱨᱩᱣᱟᱹᱲ ᱮᱱᱟ᱾ ᱨᱩᱯᱮᱥᱤᱝ ᱛᱟᱢᱞᱤᱭᱟᱜ ᱦᱟᱛᱟᱣ ᱫᱮᱱᱟ ᱦᱟᱞᱟᱭ ᱞᱟᱹᱜᱤᱫ ᱨᱮᱸᱜᱮᱡ ᱛᱮᱛᱟᱝ ᱥᱟᱹᱨᱫᱤ ᱥᱤᱛᱩᱝ ᱵᱚᱦᱚᱜ ᱨᱮᱱᱟᱜ ᱩᱫᱽᱜᱟᱹᱨ ᱫᱟᱜ ᱛᱮ ᱵᱟᱹᱫ ᱵᱟᱹᱭᱦᱟᱹᱲ ᱥᱚᱠᱲᱟ ᱨᱮᱱᱟᱜ ᱨᱚᱦᱚᱲ ᱦᱟᱥᱟ ᱠᱤᱱ ᱞᱚᱦᱚᱫ ᱠᱮᱫᱟ ᱵᱟᱭᱟᱨ ᱠᱟᱰᱟ ᱥᱤ ᱟᱯᱟ ᱦᱚᱯᱚᱱ᱾ ᱟᱨᱡᱟᱣ ᱫᱷᱚᱱ ᱡᱷᱚᱛᱚ ᱠᱤᱱ ᱥᱚᱝ ᱪᱟᱵᱟᱭᱟ ᱵᱚᱪᱷᱚᱨ ᱵᱚᱪᱷᱚᱨ᱾ ᱟᱹᱥᱩᱞ ᱜᱟᱹᱭ, ᱢᱮᱨᱚᱢ, ᱥᱤᱢ, ᱥᱩᱠᱨᱤ ᱠᱤᱱ ᱮᱢ ᱠᱚᱣᱟ᱾ ᱠᱟᱨᱦᱟ ᱵᱮᱱᱟᱣ ᱡᱟᱹᱨᱦᱤ ᱦᱟᱥᱟ ᱠᱤᱱ ᱚᱞ ᱟᱫᱮᱭᱟ᱾ ᱮᱱᱛᱮ ᱨᱮᱦᱚᱸ ᱵᱟᱹᱡᱟᱹᱞ ᱟᱯᱟᱛᱟᱜ ᱫᱮᱱᱟ ᱵᱟᱝ ᱦᱟᱞᱟ ᱞᱮᱱᱟ᱾ ᱠᱟᱹᱦᱤᱥ ᱛᱮ, ᱛᱟᱹᱯᱤᱥ ᱛᱮ, ᱩᱭᱦᱟᱹᱨ ᱛᱮ, ᱵᱷᱟᱵᱽᱱᱟ ᱛᱮ ᱵᱟᱹᱡᱟᱹᱞ ᱟᱡ ᱵᱟ ᱟᱡᱟᱨ ᱡᱚᱴᱟᱣ ᱠᱮᱫᱮᱭᱟ᱾ ᱧᱤᱫᱟᱹ ᱧᱤᱫᱟᱹᱭ ᱨᱩᱣᱟᱹᱜᱼᱟ, ᱡᱚᱢ ᱧᱩ ᱨᱮ ᱵᱟᱹᱱᱩᱜᱼᱟ ᱨᱩᱪᱤ᱾ ᱱᱚᱝᱠᱟ ᱠᱟᱛᱮ ᱢᱤᱫ ᱫᱤᱱ ᱫᱚ ᱡᱟᱹᱯᱤᱫ ᱠᱷᱚᱱ ᱵᱟᱭ ᱵᱮᱨᱮᱫ ᱨᱩᱣᱟᱹᱲ ᱞᱮᱱᱟ᱾ ᱵᱟᱹᱡᱟᱹᱞᱟᱜ ᱛᱟᱨᱮᱱ ᱨᱮ ᱞᱟᱫᱮᱭᱮᱱᱟ ᱟᱡ ᱵᱟᱵᱟᱣᱟᱜ ᱦᱟᱛᱟᱣ ᱫᱮᱱᱟ᱾ ᱨᱩᱯᱮ ᱥᱤᱝ ᱮ ᱮᱦᱚᱵ ᱠᱮᱫᱟ ᱜᱷᱟᱹᱲᱤ ᱜᱷᱟᱹᱲᱤ ᱦᱤᱨᱤ᱾ ᱫᱮᱱᱟ ᱨᱮᱱᱟᱜ ᱡᱮᱞᱮᱧ ᱯᱷᱚᱨᱫᱚ ᱧᱮᱞᱛᱮ ᱵᱟᱹᱡᱟᱹᱞ ᱮ ᱧᱟᱯᱟᱢ ᱮᱱᱟ ᱥᱤᱫᱩ ᱠᱟᱹᱱᱩ ᱥᱟᱶᱛᱮ᱾ ᱧᱮᱯᱮᱞ ᱛᱟᱭᱚᱢ ᱢᱤᱫ ᱫᱤᱱ ᱨᱩᱯᱮ ᱥᱤᱝ ᱮ ᱦᱮᱡ ᱮᱱᱟ ᱠᱷᱟᱡᱽᱱᱟ ᱦᱟᱛᱟᱣ᱾ ᱵᱟᱹᱡᱟᱹᱞ, ᱤᱢᱟᱹᱧ ᱢᱮ ᱫᱮᱱ ᱠᱷᱟᱡᱽᱱᱟ, ᱵᱟᱹᱧ ᱨᱩᱣᱟᱹᱲᱟ ᱮᱠᱮᱱ ᱛᱤ᱾ ᱮᱢᱟᱢᱟᱹᱧ ᱨᱩᱯᱮ ᱥᱤᱝ, ᱮᱢᱟᱢᱟᱹᱧ᱾ ᱢᱮᱱᱟᱭ ᱜᱮᱭᱟ ᱤᱧ ᱴᱷᱮᱱ ᱥᱚᱨᱮᱥ ᱛᱚᱣᱟᱣᱟᱱ ᱜᱟᱹᱭ, ᱩᱱᱤᱜᱤᱧ ᱮᱢᱟᱢᱟ᱾ ᱟᱥ ᱯᱮᱨᱮᱡ ᱢᱚᱱᱮᱨᱮ ᱨᱩᱯᱮ ᱥᱤᱝᱟᱜ ᱢᱩᱞᱩᱡ ᱞᱟᱸᱫᱟ ᱢᱚᱪᱟ ᱠᱚᱬ ᱨᱮ᱾ ᱥᱟᱣᱱᱟ ᱰᱩᱝᱨᱤ ᱟᱧᱪᱟᱨ ᱦᱟᱹᱨᱭᱟᱹᱲ ᱫᱷᱩᱵᱤ ᱜᱷᱟᱥ ᱮ ᱟᱹᱛᱤᱧ ᱠᱟᱱᱟ, ᱢᱮᱱ ᱠᱮᱫᱟᱭ ᱵᱟᱹᱡᱟᱹᱞ᱾ ᱪᱚᱞᱚ ᱛᱚᱵᱮ ᱤᱫᱤᱧ ᱢᱮ, ᱛᱤᱭᱳᱜ ᱤᱫᱤᱭᱟᱹᱧ ᱤᱧᱟᱹᱜ ᱚᱲᱟᱜ᱾ ᱞᱚᱜᱚᱱᱚᱜ ᱠᱟᱱᱟᱭ ᱨᱩᱯᱮ ᱥᱤᱝ᱾ ᱮᱛᱚᱢ ᱠᱚᱸᱭᱮ ᱵᱷᱩᱸᱰᱨᱩ ᱜᱟᱡᱟᱲ, ᱥᱮᱴᱮᱨᱮᱱᱟ ᱠᱤᱱ ᱰᱩᱝᱨᱤ ᱟᱧᱪᱟᱨ᱾ ᱦᱟᱱᱟ ᱥᱟᱨᱮᱭ ᱟᱹᱛᱤᱧ ᱠᱟᱱ ᱩᱱᱤ ᱠᱩᱭᱞᱟᱹ ᱜᱟᱹᱭ ᱜᱮ ᱟᱢᱟᱜ ᱠᱷᱟᱡᱽᱱᱟ, ᱢᱮᱱ ᱠᱮᱫᱟᱭ ᱵᱟᱹᱡᱟᱹᱞ᱾ ᱧᱮᱞ ᱧᱟᱢ ᱛᱚᱨᱟ ᱥᱟᱫᱚᱢ ᱪᱮᱛᱟᱱ ᱨᱩᱯᱮ ᱥᱤᱝ ᱮ ᱞᱟᱦᱟᱭᱮᱱᱟ ᱛᱷᱚᱲᱟ᱾ ᱵᱷᱩᱸᱰᱨᱩ ᱡᱷᱩᱲ ᱠᱷᱚᱱ ᱩᱠᱩ ᱫᱚᱦᱚ ᱠᱟᱹᱯᱤ ᱚᱨ ᱩᱰᱩᱠ ᱠᱟᱛᱮ ᱛᱟᱨᱮᱱ ᱨᱮᱭ ᱞᱟᱫᱮ ᱠᱮᱫᱟ ᱵᱟᱹᱡᱟᱹᱞ᱾ ᱱᱤᱭᱟᱹ ᱜᱮ ᱛᱟᱠ, ᱢᱮᱱ ᱠᱟᱛᱮ ᱨᱩᱯᱮ ᱥᱤᱝᱟᱜ ᱦᱚᱴᱚᱜ ᱠᱷᱚᱱᱟᱜ ᱵᱚᱦᱚᱜ ᱮ ᱦᱮᱞᱮᱡ ᱵᱟᱸᱰᱤ ᱠᱮᱫ ᱛᱟᱭᱟ᱾ ᱰᱩᱝᱨᱤ ᱫᱷᱟᱲᱥᱟᱝ ᱨᱮ ᱜᱩᱲᱫᱷᱟᱹᱜ ᱠᱟᱱ ᱨᱩᱯᱮ ᱥᱤᱝᱟᱜ ᱵᱚᱦᱚᱜ ᱟᱨ ᱚᱛ ᱨᱮ ᱛᱷᱟᱨ ᱛᱷᱟᱨᱟᱜ ᱠᱟᱱ ᱦᱚᱲᱢᱚ ᱧᱮᱞᱛᱮ ᱨᱟᱹᱥᱠᱟᱹ ᱛᱮ ᱟᱹᱰᱤ ᱡᱳᱨ ᱛᱮᱭ ᱠᱤᱠᱤᱭᱟᱹᱣ ᱠᱮᱫᱟ ᱵᱟᱹᱡᱟᱹᱞ, ᱤᱭᱟ! ᱜᱚᱴᱟ ᱰᱩᱝᱨᱤ ᱟᱧᱪᱟᱨ ᱛᱟᱞ ᱛᱟᱞᱟᱜ ᱠᱟᱱᱟ᱾ ᱠᱷᱟᱜ ᱠᱷᱟᱜ ᱞᱟᱸᱫᱟ ᱠᱟᱛᱮ ᱵᱤᱨ ᱵᱟᱱᱴᱟ ᱵᱟᱹᱡᱟᱹᱞ ᱮ ᱞᱟᱹᱭ ᱮᱫᱟ, ᱛᱤᱦᱤᱧ ᱫᱚ ᱨᱩᱯᱮ ᱥᱤᱝ ᱫᱟᱢᱞᱤ ᱴᱷᱮᱱ ᱤᱧ ᱪᱮᱛᱟᱱ ᱤᱧ ᱵᱟᱵᱟᱣᱟᱜ ᱫᱮᱱᱟ ᱡᱷᱚᱛᱚᱧ ᱦᱟᱞᱟ ᱪᱟᱵᱟ ᱠᱟᱜ ᱛᱟᱭᱟ᱾ ᱦᱟ, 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 ᱦᱟ᱾ ᱛᱤᱦᱤᱧ ᱫᱚ ᱨᱩᱯᱮ ᱥᱤᱝ ᱫᱟᱢᱞᱤ ᱴᱷᱮᱱ ᱤᱧ ᱪᱮᱛᱟᱱ ᱤᱧ ᱵᱟᱵᱟᱣᱟᱜ ᱫᱮᱱᱟ ᱡᱷᱚᱛᱚᱧ ᱦᱟᱞᱟ ᱪᱟᱵᱟ ᱠᱟᱜ ᱛᱟᱭᱟ᱾ ᱦᱟ, ᱦᱟ, ᱦᱟ᱾ ᱡᱚᱦᱟᱨ ᱜᱮ᱾ ᱟᱹᱰᱤ ᱢᱚᱡᱽ ᱚᱱᱚᱬᱦᱮ ᱵᱚᱱ ᱟᱸᱡᱚᱢ ᱠᱮᱫᱟ, ᱟᱭᱢᱟ ᱥᱟᱨᱦᱟᱣ᱾ ᱢᱟᱱᱚᱛᱟᱱ ᱠᱨᱤᱥᱱᱚᱯᱚᱫᱚ ᱴᱩᱰᱩ᱾ ᱱᱤᱭᱟᱹ ᱛᱟᱭᱚᱢ ᱫᱚᱧ ᱫᱮᱞᱟᱣᱟᱭᱟ ᱟᱨ ᱢᱤᱫ ᱚᱱᱚᱬᱦᱤᱭᱟᱹ ᱢᱟᱱᱚᱛᱟᱱ ᱵᱤᱥᱣᱚᱡᱤᱛ ᱢᱟᱱᱰᱤ, ᱵᱟᱸᱠᱩᱲᱟ ᱤᱭᱩᱱᱤᱵᱷᱟᱨᱥᱤᱴᱤ᱾ ᱡᱚᱦᱟᱨ ᱜᱮ᱾ ᱱᱚᱰᱮ ᱦᱮᱡ ᱥᱮᱴᱮᱨ ᱟᱠᱟᱱ, ᱢᱮᱱ ᱢᱟᱹᱪᱤ ᱨᱮ ᱫᱩᱲᱩᱵ ᱟᱠᱟᱱ ᱢᱟᱨᱟᱝ ᱠᱚᱫᱚ ᱤᱧᱟᱹᱜ ᱦᱚᱴᱚᱜ ᱰᱚᱵᱚᱜ ᱜᱚᱰ ᱡᱚᱦᱟᱨ ᱥᱟᱶᱛᱮ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱤᱧᱟᱹᱜ ᱢᱤᱫᱴᱮᱱ ᱚᱱᱚᱬᱦᱮ ᱤᱧ ᱞᱟᱹᱭ ᱟᱸᱡᱚᱢ ᱠᱟᱱᱟ᱾ ᱚᱱᱚᱬᱦᱮ ᱨᱮᱭᱟᱜ ᱧᱩᱛᱩᱢ ᱫᱚ ᱫᱩᱠ ᱨᱮᱭᱟᱜ ᱫᱚᱨᱭᱟ ᱫᱟᱜ᱾ ᱮ ᱜᱳ, ᱦᱟᱱᱮ ᱫᱤᱥᱟᱹᱭ ᱢᱮᱥᱮ ᱜᱳ, ᱪᱮᱫ ᱞᱮᱠᱟ ᱛᱟᱦᱮᱸ ᱠᱟᱱᱟ ᱥᱩᱞᱩᱠ ᱥᱟᱶᱛᱟ ᱨᱮᱱᱟᱜ ᱠᱟᱛᱷᱟ᱾ ᱵᱟᱝ ᱛᱟᱦᱮᱸ ᱠᱟᱱᱟ ᱜᱳ ᱦᱤᱸᱥᱟᱹ ᱥᱩᱭᱟᱹ, ᱵᱟᱝ ᱛᱟᱦᱮᱸ ᱠᱟᱱᱟ ᱜᱳ ᱨᱟᱡᱽᱟᱹᱨᱤ, ᱛᱟᱦᱮᱸ ᱠᱟᱱᱟ ᱮᱠᱮᱱ ᱥᱩᱞᱩᱠ ᱱᱤᱨᱟᱹᱭ᱾ ᱫᱤᱥᱟᱹ ᱦᱤᱡᱩᱜ ᱠᱟᱱᱟ ᱜᱳ ᱚᱱᱟ ᱛᱟᱞᱟ ᱠᱩᱞᱦᱤ ᱟᱠᱷᱲᱟ, ᱡᱟᱦᱟᱸ ᱨᱮ ᱠᱟᱹᱢᱤ ᱞᱟᱸᱜᱟ ᱦᱚᱲᱢᱚ ᱯᱷᱟᱨᱠᱟᱣ ᱞᱟᱹᱜᱤᱫ ᱢᱤᱫ ᱥᱟᱶᱛᱮ ᱞᱟᱜᱽᱲᱮ ᱥᱟᱨ ᱨᱮᱱᱟᱜ ᱠᱟᱛᱷᱟ᱾ ᱫᱤᱥᱟᱹ ᱦᱤᱡᱩᱜ ᱠᱟᱱᱟ ᱜᱳ ᱱᱟᱱᱟ ᱦᱩᱱᱟᱹᱨ ᱜᱟᱞᱚᱪ ᱨᱮᱱᱟᱜ ᱠᱟᱛᱷᱟ᱾ ᱪᱤᱠᱟᱹᱭᱟᱢ ᱜᱳ, ᱚᱠᱛᱚ ᱵᱚᱫᱚᱞᱚᱜ ᱠᱟᱱᱟ, ᱚᱠᱛᱚ ᱥᱟᱶᱛᱮ ᱢᱟᱹᱱᱢᱤ ᱵᱚᱱ ᱵᱚᱫᱚᱞᱚᱜ ᱠᱟᱱᱟ᱾ ᱚᱞᱚᱜ ᱟᱹᱠᱤᱞ ᱫᱟᱲᱮ ᱛᱮᱵᱚᱱ ᱞᱟᱦᱟᱜ ᱠᱟᱱᱟ, ᱢᱮᱱᱠᱷᱟᱱ ᱟᱵᱚᱣᱟᱜ ᱟᱹᱨᱤᱪᱟᱹᱞᱤ ᱫᱚᱵᱚᱱ ᱫᱮᱭᱟᱭᱮᱫ ᱠᱟᱱᱟ᱾ ᱟᱫ ᱮᱱᱟ ᱜᱳ ᱦᱟᱱᱮ ᱠᱚᱲᱟᱢ ᱯᱮᱨᱮᱡ ᱥᱤᱠᱷᱟᱹ ᱠᱷᱚᱫᱟ, ᱟᱫ ᱮᱱᱟ ᱜᱳ ᱢᱚᱞᱚᱝ ᱦᱚᱲᱟᱥᱤ ᱨᱮ ᱥᱤᱸᱫᱩᱨ ᱛᱮ ᱜᱟᱵᱟᱣ, ᱟᱫ ᱮᱱᱟ ᱜᱳ ᱟᱵᱚᱣᱟᱜ ᱦᱚᱨᱚᱜ ᱵᱟᱸᱫᱮ, ᱟᱫ ᱮᱱᱟ ᱜᱳ ᱥᱤᱸᱜᱟᱹᱲ ᱟᱠᱷᱲᱟ, ᱟᱫ ᱮᱱᱟ ᱜᱳ ᱜᱩᱯᱤ ᱴᱟᱺᱰᱤ ᱨᱮ ᱛᱤᱨᱭᱳ ᱱᱚᱨᱚᱝ ᱟᱲᱟᱝ᱾ ᱚᱱᱮ ᱟᱛᱮᱱ ᱢᱮᱥᱮ ᱚᱠᱟ ᱞᱮᱠᱟ ᱟᱸᱡᱚᱢᱚᱜ ᱠᱟᱱᱟ ᱛᱤᱨᱞᱟᱹ ᱠᱚᱣᱟᱜ ᱨᱚᱫᱚᱱ ᱟᱲᱟᱝ᱾ ᱡᱩᱢᱤᱫ ᱵᱟᱝ ᱠᱷᱟᱹᱛᱤᱨ ᱚᱠᱟ ᱞᱮᱠᱟ ᱠᱚ ᱨᱚᱰᱚᱡ ᱠᱚᱪᱞᱚᱱ ᱦᱚᱪᱚᱜ ᱠᱟᱱᱟ, ᱚᱠᱟ ᱞᱮᱠᱟ ᱵᱚᱞᱦᱟ ᱛᱟᱞᱟ ᱠᱚ ᱵᱤᱵᱷᱮᱫᱚᱜ ᱠᱟᱱᱟ᱾ ᱡᱟᱦᱟᱸ ᱥᱮᱱ ᱜᱮᱢ ᱠᱚᱭᱚᱜᱟ, ᱮᱠᱮᱱ ᱫᱩᱠ ᱨᱮᱱᱟᱜ ᱫᱚᱨᱭᱟ ᱫᱟᱜ ᱞᱤᱸᱜᱤ ᱞᱮᱠᱟ ᱜᱮᱢ ᱧᱮᱞᱟ᱾ ᱡᱚᱦᱟᱨ᱾ ᱟᱭᱢᱟ ᱥᱟᱨᱦᱟᱣ ᱵᱟᱹᱵᱩ ᱵᱤᱥᱣᱚᱡᱤᱛ ᱢᱟᱱᱰᱤ᱾ ᱱᱤᱭᱟᱹ ᱛᱟᱭᱚᱢ ᱫᱚᱧ ᱫᱮᱞᱟᱣᱟᱭᱟ ᱢᱟᱱᱚᱛᱟᱱ ᱥᱩᱱᱤᱞ ᱵᱚᱨᱚᱱ ᱥᱚᱨᱮᱱ, ᱵᱟᱸᱠᱩᱲᱟ᱾ ᱱᱤᱭᱟᱹ ᱛᱷᱚᱠ ᱨᱮᱭᱟᱜ ᱱᱤᱭᱟᱹ ᱜᱮ ᱢᱩᱪᱟᱹᱫ ᱚᱱᱚᱬᱦᱮ᱾ ᱱᱤᱭᱟᱹ ᱛᱟᱭᱚᱢ ᱫᱚ ᱦᱟᱸᱜ ᱥᱮᱨᱮᱧ ᱵᱚᱱ ᱟᱸᱡᱚᱢᱟ᱾ ᱡᱟᱦᱟᱸᱭ ᱠᱚ ᱥᱮᱨᱮᱧ ᱟᱬᱛᱤ ᱞᱟᱹᱜᱤᱫ ᱢᱮᱱᱟᱜ ᱯᱮ ᱛᱟᱵᱚᱱᱟ, ᱟᱯᱮ ᱥᱟᱯᱲᱟᱣ ᱯᱮ ᱛᱟᱦᱮᱱᱟ᱾ ᱦᱤᱡᱩᱜ ᱠᱟᱱᱟᱭ ᱢᱟᱱᱚᱛᱟᱱ ᱥᱩᱱᱤᱞ ᱵᱚᱨᱚᱱ ᱥᱚᱨᱮᱱ, ᱵᱟᱸᱠᱩᱲᱟ᱾ ᱡᱚᱦᱟᱨ᱾ ᱛᱮᱦᱮᱧ ᱱᱚᱣᱟ ᱢᱟᱱᱚᱛᱟᱱ ᱨᱩᱯᱪᱟᱸᱫᱽ ᱦᱮᱢᱵᱨᱚᱢ ᱜᱚᱢᱠᱮᱭᱟᱜ ᱡᱟᱸᱜᱟ ᱯᱚᱨᱟᱭᱱᱤ ᱨᱮ ᱜᱚᱰ ᱡᱚᱦᱟᱨ ᱵᱟᱲᱟᱭ ᱠᱟᱛᱮ, ᱢᱟᱹᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱠᱚᱫᱚ ᱤᱧᱟᱹᱜ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱟᱥᱤᱥ ᱮᱢ ᱠᱟᱛᱮ ᱤᱧᱟᱹᱜ ᱢᱤᱫᱴᱟᱝ ᱚᱱᱚᱬᱦᱮᱧ ᱞᱟᱹᱭ ᱮᱫᱟ᱾ ᱚᱱᱚᱬᱦᱮ ᱨᱮᱱᱟᱜ ᱧᱩᱛᱩᱢ ᱫᱚ ᱟᱹᱭᱫᱟᱹᱨ ᱞᱟᱹᱜᱤᱫ᱾ ᱡᱟᱦᱟᱸ ᱥᱮᱫ ᱜᱮᱢ ᱠᱚᱭᱚᱜ, ᱚᱱᱛᱮ ᱜᱮᱢ ᱧᱮᱞ ᱧᱟᱢᱟ, ᱟᱹᱫᱤᱵᱟᱹᱥᱤ ᱠᱚ ᱪᱮᱛᱟᱱ ᱱᱟᱦᱟᱪᱟᱨ ᱥᱮᱫᱟᱭ ᱞᱮᱠᱟ ᱱᱤᱛ ᱦᱚᱸ ᱢᱮᱱᱟᱜᱼᱟ᱾ ᱚᱛ ᱦᱟᱥᱟ ᱵᱷᱤᱴᱟᱹ ᱢᱟᱹᱴᱤ ᱨᱮᱡ ᱮᱫ ᱵᱚᱱ ᱠᱚ ᱪᱷᱟᱹᱛᱤᱠ ᱡᱟᱹᱛᱤ, ᱪᱟᱵᱟᱜ ᱠᱟᱱᱟ ᱚᱛ ᱦᱟᱥᱟ, ᱢᱟᱞᱚᱴᱚᱜ ᱠᱟᱱᱟ ᱵᱚᱱ ᱟᱹᱫᱤᱢ ᱡᱟᱹᱛᱤ᱾ ᱮᱱᱦᱚᱸ ᱱᱤᱛᱚᱜ ᱢᱮᱱᱟᱜ ᱵᱚᱱᱟ ᱡᱟᱹᱯᱤᱫ ᱠᱟᱛᱮ ᱛᱷᱤᱨ ᱛᱷᱟᱨ᱾ ᱮᱵᱷᱮᱱ ᱠᱟᱛᱮ ᱞᱟᱦᱟᱜ ᱦᱩᱭᱩᱜ, ᱵᱟᱝ ᱵᱚᱱ ᱛᱟᱦᱮᱱᱟ ᱛᱷᱤᱨ ᱟᱨ᱾ ᱢᱮᱱᱟᱜ ᱛᱟᱵᱚᱱ ᱡᱟᱹᱛᱤᱭᱟᱹᱨᱤ ᱥᱟᱯᱟᱵ ᱛᱟᱵᱚᱱ, ᱯᱟᱸᱡᱟ ᱧᱟᱢ ᱢᱮ ᱩᱥᱟᱹᱨᱟ᱾ ᱥᱟᱵ ᱥᱚᱡᱷᱮᱭ ᱢᱮ ᱠᱟᱹᱯᱤ ᱛᱟᱲᱣᱟᱨᱤ, ᱪᱤᱨᱭᱟᱹᱣ ᱢᱮ ᱥᱟᱨ ᱛᱮᱨᱟᱝ, ᱞᱟᱥᱮᱨ ᱢᱮ ᱠᱚᱞᱚᱢ ᱟᱢᱟᱜ ᱥᱟᱶᱛᱮ ᱵᱚᱦᱚᱜ ᱦᱟᱛᱟᱝ᱾ ᱠᱚᱭᱚᱜ ᱢᱮᱥᱮ ᱱᱚᱣᱟ ᱫᱷᱟᱹᱨᱛᱤ ᱥᱮᱡ, ᱢᱮᱫ ᱵᱩᱥᱟᱹᱲ ᱠᱟᱛᱮ ᱥᱟᱱᱟᱢ ᱥᱮᱡ, ᱵᱮᱱᱟᱣ ᱟᱠᱟᱫ ᱵᱚᱱ ᱚᱛ ᱦᱟᱥᱟᱝ, ᱦᱚᱲᱢᱚ ᱢᱟᱭᱟᱝ ᱫᱟᱜ ᱠᱟᱛᱮ, ᱚᱱᱟ ᱦᱚᱸᱠᱚ ᱨᱮᱡ ᱮᱫ ᱠᱟᱱ ᱟᱵᱚ ᱮᱲᱮ ᱠᱟᱛᱮ᱾ ᱟᱫᱚ ᱵᱟᱝ ᱵᱚᱱ ᱛᱟᱦᱮᱱᱟ ᱞᱮᱞᱦᱟ, ᱪᱮᱸᱜᱷᱟᱜ ᱟᱵᱚᱱ ᱫᱮᱞᱟ, ᱟᱸᱫᱳᱲ ᱫᱮᱞᱟ ᱨᱟᱠᱟᱵ ᱟᱵᱚᱱ ᱥᱟᱱᱟᱢ ᱟᱛᱳ ᱴᱚᱞᱟ᱾ ᱥᱟᱵ ᱥᱚᱡᱷᱮᱭ ᱢᱮ ᱠᱟᱹᱯᱤ ᱛᱟᱲᱣᱟᱨᱤ, ᱪᱤᱨᱭᱟᱹᱣ ᱢᱮ ᱥᱟᱨ ᱛᱮᱨᱟᱝ, ᱞᱟᱥᱮᱨ ᱢᱮ ᱠᱚᱞᱚᱢ ᱟᱢᱟᱜ ᱥᱟᱶᱛᱮ ᱵᱚᱦᱚᱜ ᱦᱟᱛᱟᱝ᱾ ᱟᱵᱚ ᱜᱮᱵᱚᱱ ᱫᱚᱦᱚ ᱟᱠᱟᱫ ᱡᱚᱛᱚᱱ ᱠᱟᱛᱮ ᱵᱤᱨ ᱵᱩᱨᱩ, ᱚᱱᱟ ᱦᱚᱸᱠᱚ ᱢᱟᱞᱚᱴ ᱞᱟᱹᱜᱤᱫ ᱪᱷᱩᱴᱟᱹᱣ ᱟᱠᱟᱱᱟ ᱠᱚ ᱠᱩᱨᱩᱢᱩᱴᱩ᱾ ᱡᱟᱦᱟᱸ ᱨᱮᱜᱮ ᱟᱹᱫᱤᱵᱟᱹᱥᱤ ᱠᱚᱣᱟᱜ ᱜᱤᱨᱟᱹᱵᱟᱹᱥᱤ ᱴᱷᱟᱶ, ᱚᱸᱰᱮ ᱠᱷᱚᱱ ᱜᱮ ᱞᱟᱜᱟ ᱧᱤᱨ ᱨᱮᱱᱟᱜ ᱦᱟᱛᱟᱣ ᱮᱫᱟ ᱠᱚ ᱫᱟᱣ᱾ ᱩᱡᱟᱹᱲ ᱞᱟᱹᱜᱤᱫ ᱠᱚ ᱟᱵᱚᱣᱟᱜ ᱵᱚᱸᱜᱟ ᱵᱩᱨᱩ ᱡᱟᱦᱮᱨ ᱛᱷᱟᱱ, ᱛᱤᱸᱜᱩ ᱠᱮᱴᱮᱡ ᱠᱟᱛᱮ ᱛᱟᱦᱮᱱ ᱜᱮ ᱦᱩᱭᱩᱜ ᱴᱷᱟᱱ ᱴᱷᱟᱱ᱾ ᱪᱷᱟᱹᱛᱤᱠ ᱠᱚᱣᱟᱜ ᱥᱤᱭᱟᱹᱡᱟᱹᱨᱤ ᱛᱮ ᱟᱫᱚ ᱵᱟᱝ ᱵᱚᱱ ᱵᱚᱫᱷᱟ, ᱠᱟᱛᱷᱟ ᱨᱮᱱᱟᱜ ᱯᱷᱮᱨ ᱠᱟᱹᱴᱩ ᱛᱮ ᱮᱠᱟᱞ ᱟᱞᱚᱢ ᱞᱚᱵᱫᱷᱟ᱾ ᱟᱵᱚᱣᱟᱜ ᱫᱤᱥᱚᱢ, ᱟᱵᱚᱣᱟᱜ ᱨᱟᱡᱽ, ᱟᱸᱫᱳᱲ ᱢᱮ ᱟᱨ ᱢᱤᱫ ᱫᱷᱟᱣ᱾ ᱟᱵᱚ ᱜᱮᱵᱚᱱ ᱦᱟᱛᱟᱣᱟ, ᱵᱟᱝ ᱵᱚᱱ ᱮᱢᱟ ᱠᱚᱣᱟ ᱫᱟᱣ᱾ ᱥᱟᱵ ᱥᱚᱡᱷᱮᱭ ᱢᱮ ᱠᱟᱹᱯᱤ ᱛᱟᱲᱣᱟᱨᱤ, ᱪᱤᱨᱭᱟᱹᱣ ᱢᱮ ᱥᱟᱨ ᱛᱮᱨᱟᱝ, ᱞᱟᱥᱮᱨ ᱢᱮ ᱠᱚᱞᱚᱢ ᱟᱢᱟᱜ ᱥᱟᱶᱛᱮ ᱵᱚᱦᱚᱜ ᱦᱟᱛᱟᱝ᱾ ᱵᱟᱹᱲᱤᱡ ᱱᱚᱡᱚᱨ ᱛᱮᱠᱚ ᱠᱚᱭᱚᱜ ᱛᱤᱨᱞᱟᱹ ᱪᱮᱛᱟᱱ ᱛᱮᱦᱚᱸ, ᱱᱟᱞᱦᱟ ᱛᱩᱢᱟᱹᱞ ᱠᱟᱹᱢᱤᱭᱟᱹ ᱠᱚ ᱥᱟᱶ ᱵᱟᱝ ᱠᱚ ᱵᱟᱫᱚᱜ ᱯᱟᱹᱴᱷᱩᱣᱟᱹ ᱠᱚᱦᱚᱸ᱾ ᱰᱟᱦᱟᱨ ᱫᱷᱟᱨᱮ ᱨᱮ ᱵᱟᱝᱠᱷᱟᱱ ᱫᱚ ᱦᱳᱲᱳ ᱠᱷᱮᱛ ᱫᱟᱱᱟᱝ, ᱞᱤᱸᱜᱤᱜ ᱠᱟᱱᱟ ᱟᱵᱚᱣᱟᱜ ᱜᱮ ᱵᱮᱨᱮᱞ ᱢᱟᱭᱟᱝ᱾ ᱪᱷᱟᱹᱛᱤᱠ ᱠᱚᱣᱟᱜ ᱱᱚᱝᱠᱟᱱ ᱥᱟᱥᱮᱛ ᱮᱠᱟᱞ ᱟᱫᱚ ᱵᱟᱝ ᱵᱚᱱ ᱥᱟᱦᱟᱣ᱾ ᱢᱮᱱᱟᱜ ᱛᱟᱵᱚᱱ ᱡᱟᱹᱛᱤᱭᱟᱹᱨᱤ ᱥᱟᱯᱟᱵ ᱛᱟᱵᱚᱱ, ᱯᱟᱸᱡᱟ ᱧᱟᱢ ᱢᱮ ᱩᱥᱟᱹᱨᱟ᱾ ᱥᱟᱵ ᱥᱚᱡᱷᱮᱭ ᱢᱮ ᱠᱟᱹᱯᱤ ᱛᱟᱲᱣᱟᱨᱤ, ᱪᱤᱨᱜᱟᱹᱣ ᱢᱮ ᱥᱟᱨ ᱛᱮᱨᱟᱝ, ᱞᱟᱥᱮᱨ ᱢᱮ ᱠᱚᱞᱚᱢ ᱟᱢᱟᱜ ᱥᱟᱶᱛᱮ ᱵᱚᱦᱚᱜ ᱦᱟᱛᱟᱝ᱾ ᱡᱚᱦᱟᱨ᱾ ᱦᱮᱞᱳ, ᱥᱟᱨᱦᱟᱣ ᱜᱮ ᱚᱱᱚᱬᱦᱤᱭᱟᱹ ᱥᱩᱱᱤᱞ ᱵᱚᱨᱚᱱ ᱥᱚᱨᱮᱱ᱾ ᱱᱚᱣᱟ ᱛᱷᱚᱠ ᱨᱮᱱ ᱡᱟᱦᱟᱸᱭ ᱠᱚ ᱚᱱᱚᱬᱦᱤᱭᱟᱹ ᱠᱚ, ᱱᱚᱣᱟ ᱫᱚ ᱯᱩᱨᱟᱹᱣ ᱠᱮᱫᱟ ᱩᱫᱩᱜ᱾ ᱟᱫᱚ ᱟᱯᱮ ᱫᱚ ᱯᱮᱲᱟ ᱢᱟᱹᱪᱤ ᱨᱮ ᱫᱩᱲᱩᱵ ᱛᱟᱵᱚᱱ ᱯᱮ᱾ ᱱᱤᱭᱟᱹ ᱛᱟᱭᱚᱢ ᱫᱚ ᱢᱤᱫᱴᱟᱝ ᱥᱮᱨᱮᱧ ᱵᱚᱱ ᱟᱸᱡᱚᱢ ᱠᱮᱫᱟ, ᱚᱱᱚᱬᱦᱮ ᱟᱸᱡᱚᱢ ᱟᱸᱡᱚᱢ ᱛᱮ ᱪᱮᱠᱟ ᱪᱚᱵᱚᱱ ᱵᱮᱡᱟᱨ ᱜᱚᱫ ᱮᱱᱟ᱾ ᱨᱮᱸᱜᱮᱡ ᱨᱮ ᱛᱮᱛᱟᱝ ᱨᱮ, ᱮᱢᱚᱜ ᱨᱮ ᱟᱛᱟᱝ ᱨᱮ, ᱡᱟᱱᱟᱢ ᱨᱚᱲ ᱛᱮ ᱨᱚᱲ ᱡᱚᱝ, ᱨᱚᱲ ᱫᱚ ᱡᱩᱫᱟᱹ ᱜᱮᱭᱟ᱾ ᱡᱟᱱᱟᱢ ᱨᱚᱲ ᱵᱮᱜᱚᱨ ᱚᱠᱚᱨ ᱛᱟᱢ ᱰᱚᱜᱚᱨ, ᱤᱧᱟᱹᱜ ᱡᱤᱣᱤ ᱚᱦᱚᱭ ᱨᱟᱲᱮᱡ ᱠᱮᱭᱟ, ᱡᱟᱱᱟᱢ ᱨᱚᱲ, ᱨᱚᱲ ᱫᱚ ᱡᱩᱫᱟᱹ ᱜᱮᱭᱟ᱾ ᱵᱟᱸᱠᱩᱲᱟ ᱡᱟᱦᱟᱸ ᱵᱳᱭ ᱢᱮᱞᱟ ᱨᱮ ᱱᱮᱥ ᱫᱚ 50 ᱡᱚᱱ ᱚᱱᱚᱬᱦᱤᱭᱟᱹ ᱦᱚᱦᱚ ᱦᱩᱭ ᱠᱟᱱᱟ᱾ ᱟᱹᱰᱤ ᱥᱟᱸᱜᱮ ᱚᱱᱚᱬᱦᱤᱭᱟᱹ ᱠᱚᱜᱮ ᱵᱟᱵᱚᱱ ᱥᱮᱞᱮᱫ ᱦᱚᱪᱚ ᱫᱟᱲᱮ ᱟᱠᱟᱫ ᱠᱚᱣᱟ᱾ ᱱᱚᱣᱟ ᱵᱳᱭ ᱢᱮᱞᱟ ᱨᱮ 20 ᱡᱚᱱ ᱠᱷᱚᱱ 32 ᱡᱚᱱ, 32 ᱡᱚᱱ ᱠᱷᱚᱱ 40 ᱡᱚᱱ, 40 ᱡᱚᱱ ᱠᱷᱚᱱ 50 ᱡᱚᱱ ᱛᱮᱦᱚᱸ ᱵᱟᱵᱚᱱ ᱟᱴᱟᱜ ᱠᱟᱱᱟ᱾ ᱵᱟᱸᱠᱩᱲᱟ ᱨᱮᱱᱟᱜ ᱞᱟᱹᱭ ᱦᱩᱭ ᱠᱟᱱᱟ, ᱵᱟᱸᱠᱩᱲᱟ ᱨᱮᱱᱟᱜ ᱦᱟᱥᱟ ᱫᱚ ᱚᱱᱚᱬᱦᱤᱭᱟᱹ ᱠᱚᱣᱟᱜ ᱡᱟᱱᱟᱢ ᱦᱟᱥᱟ ᱠᱟᱱᱟ᱾ ᱱᱚᱣᱟ ᱦᱟᱥᱟ, ᱱᱚᱣᱟ ᱡᱟᱱᱟᱢ ᱡᱟᱣᱜᱮ ᱞᱮᱛᱟᱲ ᱠᱚᱜ ᱢᱟ, ᱚᱱᱟᱛᱮ ᱠᱟᱹᱴᱤᱡ ᱠᱟᱹᱴᱤᱡ ᱵᱷᱟᱵᱽᱱᱟ ᱫᱚ ᱞᱮᱛᱟᱲ ᱤᱫᱤ ᱦᱩᱭᱩᱜ ᱠᱟᱱᱟ᱾ ᱵᱟᱸᱠᱩᱲᱟ ᱵᱳᱭ ᱢᱮᱞᱟ ᱥᱩᱢᱩᱝ ᱫᱚ ᱵᱟᱝ, ᱵᱟᱸᱠᱩᱲᱟ ᱨᱮ ᱢᱤᱫᱴᱟᱝ ᱥᱟᱱᱛᱟᱲᱤ ᱯᱟᱹᱨᱥᱤ ᱥᱟᱶᱦᱮᱫ ᱪᱟᱨᱪᱟ ᱟᱠᱷᱲᱟ ᱨᱮᱱᱟᱜ ᱢᱤᱫᱴᱟᱝ ᱩᱭᱦᱟᱹᱨ ᱵᱷᱟᱵᱽᱱᱟ ᱦᱩᱭᱩᱜ ᱠᱟᱱᱟ᱾ Santali Language and Literature Study Center ᱥᱮ Center for the Study of Santali Language and Literature, ᱡᱟᱦᱟᱸ ᱫᱚ ᱢᱤᱫ ᱵᱟᱨ ᱪᱟᱸᱫᱚ ᱚᱱᱛᱚᱨ ᱚᱱᱛᱚᱨ ᱜᱮ ᱱᱚᱝᱠᱟᱱ ᱚᱱᱚᱬᱦᱤᱭᱟᱹ ᱠᱚ ᱡᱟᱣᱨᱟ ᱨᱮᱱᱟᱜ ᱩᱭᱦᱟᱹᱨ ᱵᱷᱟᱵᱽᱱᱟ ᱪᱟᱞᱟᱜ ᱠᱟᱱᱟ᱾ ᱱᱚᱣᱟ ᱵᱚᱱ ᱥᱟᱹᱨᱤ ᱢᱟ᱾ ᱥᱟᱶ ᱥᱟᱶᱛᱮ ᱯᱚᱥᱪᱤᱢ ᱵᱚᱝᱜᱚ ᱥᱟᱶᱛᱟᱞᱤ ᱠᱚᱵᱤᱛᱟ ᱮᱠᱟᱰᱮᱢᱤ ᱨᱮᱱᱟᱜ ᱵᱷᱟᱵᱽᱱᱟ ᱦᱚᱸ ᱱᱚᱰᱮ ᱠᱷᱚᱱ ᱜᱮ ᱡᱟᱱᱟᱢ ᱦᱚᱪᱚᱣᱟᱱ᱾ ᱟᱵᱚ ᱫᱚ ᱮᱠᱷᱮᱱ ᱟᱠᱷᱲᱟ ᱥᱩᱢᱩᱝ ᱫᱚ ᱵᱟᱝ, ᱯᱚᱥᱪᱤᱢ ᱵᱚᱝᱜᱚ ᱥᱚᱨᱠᱟᱨ ᱴᱷᱮᱱ ᱵᱚᱱ ᱥᱮᱴᱮᱨᱟᱵᱚᱱ᱾ ᱡᱟᱦᱟᱸ ᱛᱤᱱᱟᱹᱜ ᱚᱱᱚᱬᱦᱤᱭᱟᱹ ᱦᱮᱱᱟᱜ ᱠᱚᱣᱟ, ᱱᱩᱠᱩ ᱫᱚ ᱥᱟᱦᱤᱛᱛᱚ ᱮᱠᱟᱰᱮᱢᱤ ᱥᱤᱨᱯᱟᱹ ᱦᱟᱢᱮᱴᱟᱱ ᱠᱚ, ᱚᱱᱚᱬᱦᱮ ᱨᱮᱱᱟᱜ ᱟᱹᱰᱤ ᱥᱚᱢᱵᱷᱟᱵᱚᱱᱟ ᱦᱮᱱᱟᱜᱼᱟ᱾ ᱚᱱᱟᱛᱮ ᱦᱮᱱᱟᱜᱼᱟ ᱯᱚᱥᱪᱤᱢ ᱵᱚᱝᱜᱚ ᱥᱟᱶᱛᱟᱞᱤ ᱠᱚᱵᱤᱛᱟ ᱮᱠᱟᱰᱮᱢᱤ ᱨᱮᱱᱟᱜ ᱦᱚᱸ ᱩᱭᱦᱟᱹᱨ ᱵᱷᱟᱵᱽᱱᱟ ᱵᱚᱱ ᱫᱚᱦᱚᱭ ᱢᱟ᱾ ᱥᱟᱶ ᱥᱟᱶᱛᱮ ᱵᱚᱱ ᱧᱮᱞ ᱮᱫᱟ ᱟᱹᱰᱤ ᱠᱚᱢ ᱚᱠᱛᱚ ᱛᱮ ᱟᱹᱰᱤ ᱥᱟᱸᱜᱮ ᱯᱨᱳᱜᱨᱟᱢ ᱠᱚᱨᱟᱣ ᱟᱹᱰᱤ ᱟᱱᱟᱴ ᱟᱸᱡᱷᱟᱴ ᱨᱮᱵᱚᱱ ᱯᱟᱲᱟᱜ ᱠᱟᱱᱟ᱾ ᱚᱱᱟᱛᱮ ᱛᱟᱭᱚᱢ ᱫᱟᱨᱟᱢ 5ᱴᱟ ᱫᱚ ᱵᱟᱝ, ᱛᱟᱭᱚᱢ ᱫᱟᱨᱟᱢ ᱧᱤᱫᱟᱹ 10ᱴᱟ ᱫᱷᱟᱹᱨᱤᱡ ᱵᱚᱱ ᱯᱨᱳᱜᱨᱟᱢ ᱵᱚᱱ ᱠᱚᱨᱟᱣ ᱫᱟᱲᱮᱭᱟᱜ ᱢᱟ᱾ ᱱᱚᱝᱠᱟ ᱩᱭᱦᱟᱹᱨ ᱵᱷᱟᱵᱽᱱᱟ ᱦᱚᱸ ᱪᱟᱞᱟᱜ ᱠᱟᱱᱟ᱾ ᱚᱱᱟᱛᱮ ᱢᱤᱫᱴᱟᱝ ᱟᱵᱚ ᱥᱟᱢᱟᱝ ᱨᱮ ᱢᱤᱫᱴᱟᱝ ᱫᱚᱨᱠᱷᱟᱥᱛᱚ ᱢᱤᱫᱴᱟᱝ ᱟᱹᱪᱩᱨ ᱵᱟᱲᱟᱭ ᱠᱟᱱᱟ, ᱚᱱᱟᱨᱮ ᱛᱮᱦᱮᱧ ᱡᱟᱦᱟᱸᱭ ᱠᱚᱵᱚᱱ ᱦᱮᱡ ᱠᱟᱱ ᱥᱟᱱᱟᱢ ᱠᱚ ᱥᱳᱭ ᱛᱟᱵᱚᱱ ᱯᱮ᱾ ᱚᱱᱟ ᱫᱚ ᱥᱟᱨᱦᱟᱣ ᱥᱟᱠᱟᱢ ᱱᱚᱜᱼᱚᱭ ᱱᱚᱝᱠᱟ ᱢᱤᱫᱴᱟᱝ ᱱᱟᱯᱟᱭ ᱟᱠᱷᱲᱟ ᱨᱮᱵᱚᱱ ᱥᱚᱦᱚᱨ ᱫᱟᱲᱮᱭᱟᱜ ᱠᱟᱱᱟ, ᱥᱮᱴᱮᱨ ᱫᱟᱲᱮᱭᱟᱜ ᱠᱟᱱ ᱫᱚ ᱡᱟᱦᱟᱸᱭ ᱠᱚ ᱦᱚᱛᱮᱡ ᱛᱮ ᱩᱱᱠᱩ ᱵᱚᱱ ᱥᱟᱨᱦᱟᱣ ᱠᱚᱣᱟ, ᱥᱟᱶ ᱥᱟᱶᱛᱮ ᱟᱨ ᱟᱨᱫᱟᱥ ᱟᱨᱡᱤ ᱵᱚᱱ ᱮᱢᱟ ᱠᱚᱣᱟ᱾ ᱛᱟᱭᱚᱢ ᱫᱟᱨᱟᱢ ᱜᱚᱢᱠᱮ ᱮᱠᱷᱮᱱ ᱢᱤᱫ ᱵᱮᱲᱟ ᱫᱚ ᱵᱟᱝ, ᱧᱤᱫᱟᱹ ᱫᱷᱟᱹᱨᱤᱡ ᱥᱚᱢᱚᱭ ᱞᱮ ᱠᱷᱚᱭ ᱠᱟᱱᱟ᱾ ᱟᱨ ᱞᱮ ᱠᱷᱚᱭ ᱠᱟᱱᱟ ᱡᱮ ᱛᱟᱭᱚᱢ ᱫᱟᱨᱟᱢ ᱫᱚ ᱥᱩᱨ ᱥᱩᱯᱩᱨ ᱥᱤᱞᱯᱤ ᱠᱚᱫᱚ ᱵᱟᱝ, ᱥᱟᱺᱜᱤᱧ ᱠᱷᱚᱱ ᱦᱚᱸ ᱧᱩᱛᱩᱢᱟᱱ ᱥᱤᱞᱯᱤ ᱠᱚ ᱦᱮᱡ ᱦᱚᱪᱚᱣᱟᱱ᱾ ᱚᱱᱟ ᱟᱨᱫᱟᱥ ᱥᱟᱠᱟᱢ ᱱᱚᱰᱮ ᱢᱟᱹᱭ ᱛᱟᱠᱚ ᱠᱚ ᱥᱳᱭ ᱛᱟᱦᱮᱱᱟ, ᱥᱟᱱᱟᱢ ᱠᱚ ᱚᱱᱟ ᱧᱟᱢ ᱠᱟᱛᱮ ᱥᱳᱭ ᱛᱟᱵᱚᱱ ᱯᱮ᱾ ᱢᱚᱱᱳᱦᱚᱨ ᱵᱟᱹᱵᱩ, ᱢᱟ ᱮᱱᱠᱷᱟᱱ ᱟᱯᱮ ᱯᱟᱹᱨᱤ᱾ ᱦᱮᱞᱳ, ᱟᱨ ᱠᱟᱹᱴᱤᱡ ᱵᱤᱨᱮᱱ ᱵᱟᱹᱵᱩ, ᱱᱚᱣᱟ ᱛᱟᱭᱚᱢ ᱛᱷᱚᱠ ᱨᱮᱱ ᱡᱟᱦᱟᱸᱭ ᱠᱚ ᱦᱮᱱᱟᱜ ᱠᱚᱣᱟ, ᱪᱚᱛᱩᱨᱛᱷᱚ ᱥᱮ ᱯᱩᱱ ᱟᱱᱟᱜ ᱛᱷᱚᱠ ᱨᱮ, ᱩᱱᱠᱩ ᱫᱚ ᱱᱚᱰᱮ ᱦᱮᱡ ᱠᱟᱛᱮ ᱠᱟᱹᱢᱤ ᱵᱚᱱ ᱞᱟᱦᱟ ᱦᱟᱛᱟᱲ ᱠᱟᱜᱼᱟ, ᱮᱸᱰᱮᱠᱷᱟᱱ ᱠᱟᱹᱴᱤᱡ ᱥᱚᱢᱚᱭ ᱵᱚᱱ ᱵᱟᱧᱪᱟᱣ ᱟᱵᱚᱱ᱾ ᱥᱩᱥᱢᱤᱛᱟ ᱢᱟᱱᱰᱤ, ᱵᱟᱸᱠᱩᱲᱟ ᱤᱭᱩᱱᱤᱵᱷᱟᱨᱥᱤᱴᱤ, ᱱᱚᱨᱮᱱᱫᱨᱚᱱᱟᱛᱷ ᱦᱟᱸᱥᱫᱟ, ᱨᱟᱱᱤᱵᱟᱸᱫᱷ, ᱢᱚᱝᱜᱚᱞ ᱴᱩᱰᱩ, ᱵᱟᱸᱠᱩᱲᱟ ᱤᱭᱩᱱᱤᱵᱷᱟᱨᱥᱤᱴᱤ, ᱯᱷᱩᱨᱜᱟᱹᱞ ᱢᱟᱱᱰᱤ, ᱵᱟᱸᱠᱩᱲᱟ ᱤᱭᱩᱱᱤᱵᱷᱟᱨᱥᱤᱴᱤ, ᱚᱨᱯᱤᱛᱟ ᱦᱟᱸᱥᱫᱟ, ᱵᱟᱸᱠᱩᱲᱟ ᱤᱭᱩᱱᱤᱵᱷᱟᱨᱥᱤᱴᱤ, ᱱᱤᱥᱤᱛ ᱠᱩᱢᱟᱨ ᱦᱮᱢᱵᱨᱚᱢ, ᱯᱟᱛᱨᱚ ᱥᱟᱦᱮᱨ, ᱢᱚᱱᱤᱠᱟ ᱦᱟᱸᱥᱫᱟ, ᱨᱟᱭᱯᱩᱨ, ᱡᱚᱭᱚᱱᱛᱚ ᱦᱮᱢᱵᱨᱚᱢ, ᱵᱟᱸᱠᱩᱲᱟ ᱤᱭᱩᱱᱤᱵᱷᱟᱨᱥᱤᱴᱤ, ᱞᱚᱠᱠᱷᱤᱠᱟᱱᱛᱚ ᱦᱮᱢᱵᱨᱚᱢ, ᱞᱟᱭᱵᱨᱮᱨᱤᱭᱟᱱ, ᱵᱟᱸᱠᱩᱲᱟ, ᱫᱮᱵᱤᱠᱟ ᱢᱩᱨᱢᱩ, ᱵᱟᱸᱠᱩᱲᱟ ᱤᱭᱩᱱᱤᱵᱷᱟᱨᱥᱤᱴᱤ᱾ ᱟᱯᱮ ᱫᱚ ᱫᱮᱞᱟ, ᱟᱯᱮ ᱦᱚᱸ ᱵᱟᱹᱭ ᱵᱟᱹᱭ ᱛᱮᱞᱮ ᱠᱟᱨᱟᱢ ᱯᱮᱭᱟ᱾ ᱚᱱᱟ ᱛᱟᱭᱚᱢ ᱠᱷᱟᱱ ᱜᱮ ᱱᱚᱣᱟ ᱥᱮᱨᱮᱧ ᱢᱩᱪᱟᱹᱫ ᱥᱟᱶ ᱥᱟᱶᱛᱮ ᱟᱯᱮᱭᱟᱜ ᱦᱚᱸ ᱮᱦᱚᱵ ᱟᱠᱷᱲᱟ᱾ ᱡᱚᱦᱟᱨ᱾ ᱛᱮᱦᱮᱧ ᱦᱮᱡ ᱥᱮᱴᱮᱨ ᱟᱠᱟᱱ ᱢᱟᱹᱱ ᱢᱟᱹᱪᱤ ᱨᱮ ᱫᱩᱲᱩᱵ ᱟᱠᱟᱱ ᱢᱟᱨᱟᱝ ᱯᱮᱲᱟ ᱠᱚ, ᱱᱮᱣᱛᱟ ᱯᱮᱲᱟ ᱠᱚ, ᱥᱟᱶᱛᱮ ᱥᱟᱱᱟᱢ ᱠᱚᱜᱮ, ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱮᱢ ᱪᱟᱞ ᱠᱟᱛᱮ, ᱵᱟᱸᱠᱩᱲᱟ ᱠᱷᱮᱨᱣᱟᱞ ᱢᱟᱞᱥᱟ ᱯᱟᱦᱴᱟ ᱠᱷᱚᱱ ᱤᱧ ᱜᱮ ᱫᱷᱤᱨᱮᱱᱫᱨᱚᱱᱟᱛᱷ ᱦᱟᱸᱥᱫᱟ ᱢᱤᱫᱴᱟᱝ ᱯᱟᱛᱟ ᱥᱮᱨᱮᱧ ᱟᱸᱡᱚᱢ ᱟᱵᱚᱱ ᱠᱟᱱᱟ᱾ ᱦᱤᱦᱤᱲᱤ ᱯᱤᱯᱤᱲᱤ ᱪᱟᱹᱭ ᱪᱟᱢᱯᱟ ᱜᱚᱱᱚ ᱜᱚᱲᱚ᱾ ᱵᱟᱫᱚᱞᱤ ᱠᱚᱭᱰᱟ ᱵᱟᱝ ᱮᱱᱮᱡ ᱞᱮ ᱧᱟᱢ ᱞᱮ᱾ ᱵᱟᱫᱚᱞᱤ ᱠᱚᱭᱰᱟ ᱞᱤᱞᱤ ᱵᱤᱪᱷᱤ ᱵᱟᱝ ᱮᱱᱮᱡ ᱞᱮ ᱧᱟᱢ ᱞᱮ᱾ ᱟᱹᱰᱤ ᱟᱹᱰᱤ ᱨᱟᱹᱥᱠᱟᱹ ᱜᱮ ᱡᱚᱛᱚ ᱫᱷᱟᱹᱨᱛᱤ ᱨᱮᱵᱚᱱ ᱥᱚᱦᱚᱨ ᱮᱱᱟ ᱵᱚᱱ, ᱥᱮᱴᱮᱨ ᱮᱱᱟ ᱵᱚᱱ, ᱥᱮᱨᱮᱧ ᱫᱚ ᱟᱸᱡᱚᱢ ᱫᱚ ᱵᱩᱡᱷᱟᱹᱣ ᱜᱮᱭᱟ, ᱢᱮᱱᱠᱷᱟᱱ ᱱᱤᱛ ᱵᱤᱫᱟᱹᱞ ᱫᱚ ᱵᱟᱝ, ᱟᱨᱦᱚᱸ ᱛᱟᱭᱚᱢ ᱫᱟᱨᱟᱢ ᱢᱮᱱᱟᱜ ᱟᱠᱟᱫ ᱜᱮᱭᱟ᱾ ᱟᱫᱚ ᱱᱤᱛᱚᱜ ᱫᱚ ᱟᱨ ᱠᱟᱹᱴᱤᱡ ᱛᱷᱩᱛᱤ ᱵᱚᱱ ᱟᱸᱡᱚᱢ ᱞᱮᱜᱮ᱾ ᱛᱮᱦᱮᱧ ᱟᱨ ᱢᱤᱫᱴᱟᱝ ᱜᱟᱞᱚᱪᱤᱭᱟᱹ ᱢᱮᱱᱟᱜ ᱟᱠᱟᱫᱮ ᱛᱟᱵᱚᱱᱟ, ᱩᱱᱤ ᱫᱚ ᱥᱟᱺᱜᱤᱧ ᱡᱷᱟᱲᱜᱨᱟᱢ ᱠᱷᱚᱱ ᱥᱚᱦᱚᱨ ᱥᱮᱴᱮᱨ ᱟᱠᱟᱱᱟ, ᱟᱹᱰᱤ ᱢᱟᱱᱚᱛᱟᱱ ᱠᱟᱞᱤᱯᱚᱫᱚ ᱦᱮᱢᱵᱨᱚᱢ ᱜᱚᱢᱠᱮ᱾ ᱩᱱᱤ ᱫᱚ ᱥᱟᱱᱛᱟᱲᱤ ᱯᱩᱛᱷᱤ ᱯᱟᱛᱷᱟᱢ ᱨᱮᱱᱟᱜ ᱵᱟᱡᱟᱨ ᱟᱨ ᱯᱟᱹᱴᱷᱩᱣᱟᱹ ᱠᱚ ᱵᱟᱵᱚᱫ ᱛᱮ ᱛᱷᱩᱛᱤ ᱛᱟᱵᱚᱱᱟ᱾ ᱜᱚᱢᱠᱮ, ᱫᱮᱞᱟ ᱮᱱᱠᱷᱟᱱ᱾ ᱛᱮᱦᱮᱧ ᱱᱚᱣᱟ ᱢᱚᱧᱪᱚ ᱥᱮ ᱢᱟᱰᱣᱟ ᱵᱟᱸᱠᱩᱲᱟ ᱡᱮᱞᱟ ᱵᱳᱭᱢᱮᱞᱟ, 41ᱛᱚᱢ ᱵᱟᱸᱠᱩᱲᱟ ᱡᱮᱞᱟ ᱵᱳᱭᱢᱮᱞᱟ ᱨᱮ ᱡᱟᱦᱟᱸ ᱱᱚᱣᱟ ᱢᱟᱰᱣᱟ ᱟᱵᱚᱣᱟᱜ ᱥᱟᱱᱛᱟᱲᱤ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢᱟᱜ ᱡᱟᱦᱟᱸ ᱱᱚᱣᱟ ᱢᱟᱱᱴᱟ ᱵᱚᱱ ᱛᱮᱭᱟᱨ ᱟᱠᱟᱫᱟ, ᱱᱚᱣᱟ ᱢᱚᱧᱪᱚ ᱨᱮ ᱛᱮᱦᱮᱧ ᱱᱚᱰᱮ ᱟᱵᱚᱨᱮᱱ ᱥᱚᱵᱷᱟᱯᱚᱛᱤ ᱜᱚᱢᱠᱮ ᱢᱟᱨᱥᱟᱞ ᱴᱩᱰᱩ, ᱱᱚᱰᱮ ᱥᱮᱴᱮᱨ ᱟᱠᱟᱱᱟ ᱟᱵᱚᱭᱤᱡ ᱡᱟᱹᱛᱤᱭᱚ ᱥᱤᱨᱯᱟᱹ ᱯᱨᱟᱱ ᱜᱩᱨᱩ ᱨᱟᱭᱪᱟᱸᱫᱽ ᱢᱩᱨᱢᱩ, ᱥᱟᱶᱛᱮ ᱯᱮᱲᱟ ᱠᱚ ᱦᱮᱡ ᱟᱠᱟᱱᱟ, ᱥᱟᱱᱟᱢ ᱠᱚ ᱤᱧ ᱯᱟᱦᱴᱟ ᱠᱷᱚᱱ ᱥᱟᱭ ᱥᱟᱭ ᱥᱟᱨᱦᱟᱣ᱾ ᱟᱨ ᱵᱤᱥᱮᱥ ᱠᱟᱛᱮ ᱥᱟᱨᱦᱟᱣ ᱤᱧ ᱮᱢᱟ ᱠᱚᱣᱟ ᱱᱚᱣᱟ ᱵᱳᱭ ᱢᱮᱞᱟ ᱠᱚᱢᱤᱴᱤ ᱨᱮᱱ ᱡᱟᱦᱟᱸᱭ ᱯᱚᱨᱤᱪᱟᱞᱚᱱᱟ ᱠᱚᱢᱤᱴᱤ ᱠᱚ ᱥᱮ ᱡᱟᱦᱟᱸᱭ ᱱᱩᱠᱩ ᱦᱩᱭᱩᱜ ᱠᱟᱱᱟ ᱠᱚ ᱩᱫᱽᱡᱳᱜᱽ ᱠᱚ, ᱥᱟᱶᱛᱮ ᱯᱚᱥᱪᱤᱢ ᱵᱚᱝᱜᱚ ᱥᱚᱨᱠᱟᱨ ᱨᱮᱱᱟᱜ ᱥᱟᱱᱟᱢ ᱠᱚᱜᱮ ᱟᱵᱚ ᱞᱮᱠᱟᱱᱟᱜ ᱢᱤᱫᱴᱟᱝ ᱱᱚᱣᱟ ᱢᱟᱰᱣᱟ ᱠᱚ ᱛᱮᱭᱟᱨ ᱠᱟᱜ ᱠᱚᱣᱟ᱾ ᱟᱨ ᱱᱚᱰᱮ ᱡᱷᱚᱛᱚ ᱠᱚ ᱥᱟᱢᱟᱝ ᱨᱮ ᱵᱳᱭ ᱢᱮᱞᱟ ᱪᱮᱛᱟᱱ ᱨᱮ, ᱥᱮ ᱵᱳᱭ ᱢᱮᱞᱟ ᱫᱚ ᱠᱷᱟᱹᱞᱤ ᱵᱳᱭ ᱢᱮᱞᱟ ᱫᱚ ᱵᱟᱝ ᱠᱟᱱᱟ ᱛᱚ, ᱱᱚᱰᱮ ᱫᱚ ᱠᱷᱟᱹᱞᱤ ᱵᱳᱭ ᱠᱤᱨᱤᱧ ᱟᱹᱠᱷᱨᱤᱧ ᱨᱮᱱᱟᱜ ᱠᱟᱛᱷᱟ ᱫᱚ ᱵᱟᱝ ᱠᱟᱱᱟ᱾ ᱱᱚᱰᱮ ᱫᱚ ᱦᱮᱡ ᱥᱮᱴᱮᱨ ᱞᱮᱱᱠᱷᱟᱱ ᱵᱤᱵᱷᱤᱱᱱᱚ ᱨᱚᱠᱚᱢᱟᱜ ᱦᱚᱲ ᱥᱟᱶ ᱧᱟᱯᱟᱢ, ᱠᱚᱵᱤ ᱠᱚ, ᱞᱮᱠᱷᱚᱠ ᱠᱚ, ᱥᱮ ᱯᱟᱹᱴᱷᱩᱣᱟᱹ ᱠᱚ, ᱥᱟᱱᱟᱢ ᱠᱚ ᱚᱱᱟ ᱢᱤᱫᱴᱟᱝ ᱢᱤᱞᱚᱱ ᱢᱮᱞᱟ ᱥᱮ ᱵᱚᱱ ᱞᱟᱹᱭ ᱫᱟᱲᱮᱭᱟᱜᱼᱟ᱾ ᱱᱚᱰᱮ ᱦᱩᱭᱩᱜ ᱠᱟᱱᱟ ᱱᱚᱣᱟ ᱢᱟᱰᱣᱟ ᱨᱮ ᱦᱮᱡ ᱥᱮᱴᱮᱨ ᱠᱟᱛᱮ ᱢᱤᱫ ᱦᱚᱲ ᱟᱨ ᱢᱤᱫ ᱥᱟᱶ ᱩᱯᱨᱩᱢ ᱥᱮ ᱜᱮᱭᱟᱱ ᱨᱮᱱᱟᱜ ᱟᱫᱟᱱ ᱯᱨᱚᱫᱟᱱ, ᱟᱹᱰᱤ ᱨᱚᱠᱚᱢᱟᱜ ᱡᱤᱱᱤᱥ ᱱᱚᱰᱮ ᱫᱚ ᱥᱮᱬᱟ ᱨᱮᱱᱟᱜ ᱦᱚᱸ ᱢᱤᱫᱴᱟᱝ ᱤᱭᱟᱹ ᱠᱟᱱᱟ᱾ ᱟᱨ ᱵᱟᱢ ᱫᱟᱬᱟ ᱵᱟᱲᱟ ᱞᱮᱠᱷᱟᱱ ᱫᱚ ᱦᱩᱭᱩᱜ ᱠᱟᱱᱟ ᱟᱢ ᱵᱟᱢ ᱵᱩᱡᱷᱟᱹᱣ ᱫᱟᱲᱮᱭᱟᱜᱼᱟ ᱵᱟᱦᱨᱮ ᱨᱮᱱᱟᱜ ᱪᱮᱫ ᱞᱮᱠᱟᱱ ᱚᱵᱚᱥᱛᱷᱟ ᱠᱟᱱᱟ ᱥᱮ ᱪᱮᱫ ᱞᱮᱠᱟᱱ ᱯᱚᱨᱤᱵᱮᱥ ᱠᱟᱱᱟ᱾ ᱟᱨ ᱱᱚᱰᱮ ᱫᱚ ᱠᱷᱟᱹᱞᱤ ᱚᱱᱚᱞᱤᱭᱟᱹ, ᱠᱚᱵᱤ ᱥᱮ ᱟᱞᱮ ᱠᱤᱨᱤᱧ ᱟᱹᱠᱷᱨᱤᱧ ᱞᱮᱠᱟᱱ ᱦᱚᱲ ᱠᱚᱫᱚ ᱵᱟᱝ, ᱥᱟᱱᱟᱢ ᱞᱮᱠᱟᱱ ᱦᱚᱲ ᱠᱚ ᱱᱚᱰᱮ ᱥᱮᱴᱮᱨ ᱠᱟᱛᱮ, ᱥᱟᱱᱟᱢ ᱞᱮᱠᱟᱱ ᱡᱟᱹᱛᱤ ᱦᱮᱡ ᱥᱮᱴᱮᱨ ᱠᱟᱛᱮ ᱱᱚᱰᱮ ᱟᱵᱚ ᱱᱚᱣᱟ ᱢᱮᱞᱟ ᱨᱮ ᱦᱮᱡ ᱥᱮᱴᱮᱨ ᱠᱟᱛᱮ ᱟᱠᱚᱣᱟᱜ ᱢᱚᱱᱮ ᱨᱮᱱᱟᱜ ᱠᱟᱛᱷᱟ ᱠᱚ ᱞᱟᱹᱭ ᱥᱚᱫᱚᱨ ᱫᱟᱲᱮᱭᱟᱜᱼᱟ᱾ ᱢᱮᱱᱠᱷᱟᱱ ᱯᱩᱛᱷᱤ ᱠᱤᱨᱤᱧ ᱟᱹᱠᱷᱨᱤᱧ ᱨᱮᱱᱟᱜ ᱠᱟᱛᱷᱟ ᱟᱵᱚᱣᱟᱜ ᱫᱚ ᱦᱩᱭᱩᱜ ᱠᱟᱱᱟ, ᱯᱩᱛᱷᱤᱢ ᱠᱤᱨᱤᱧᱟ ᱥᱮ ᱯᱩᱛᱷᱤᱢ ᱟᱹᱠᱷᱨᱤᱧᱟ, ᱟᱵᱚᱣᱟᱜ ᱫᱚ ᱢᱟᱨᱠᱮᱴ ᱫᱚ, ᱟᱵᱚᱣᱟᱜ ᱞᱮᱠᱷᱟ ᱥᱩᱢᱩᱝ ᱫᱚᱠᱟᱱ ᱢᱮᱱᱟᱜᱼᱟ᱾ ᱟᱨ ᱞᱮᱠᱷᱟ ᱥᱩᱢᱩᱝ ᱦᱟᱴ ᱯᱟᱛᱟ ᱪᱷᱟᱲᱟ ᱫᱚ ᱟᱵᱚ ᱯᱩᱛᱷᱤ ᱠᱤᱨᱤᱧ ᱟᱹᱠᱷᱨᱤᱧ ᱨᱮᱱᱟᱜ ᱡᱟᱭᱜᱟ ᱫᱚ ᱵᱟᱹᱱᱩᱜᱼᱟ᱾ ᱱᱚᱰᱮ ᱟᱵᱚ ᱡᱟᱦᱟᱸ ᱞᱮᱠᱟ ᱠᱟᱛᱮᱫ ᱜᱮ ᱱᱚᱣᱟ ᱢᱮᱞᱟ ᱠᱚᱨᱮ ᱟᱵᱚ ᱦᱚᱸ ᱱᱚᱣᱟ ᱥᱚᱨᱠᱟᱨᱤ ᱢᱮᱞᱟ ᱠᱚᱨᱮ ᱢᱤᱫᱴᱟᱝ ᱵᱟᱨᱭᱟ ᱥᱴᱚᱞ ᱟᱹᱜᱩ ᱠᱟᱛᱮ ᱪᱮᱥᱴᱟᱭᱟᱵᱚᱱ ᱡᱟᱛᱮ ᱦᱚᱲ ᱠᱚᱠᱚ ᱧᱮᱞ ᱫᱟᱲᱮᱭᱟᱜ ᱢᱟ᱾ ᱠᱤᱨᱤᱧ ᱟᱹᱠᱷᱨᱤᱧ ᱫᱚ ᱡᱟᱦᱟᱸ ᱛᱤᱱᱟᱹᱜ ᱜᱮ ᱦᱩᱭᱩᱜᱼᱟ ᱥᱮ ᱵᱟᱝ ᱦᱩᱭᱩᱜᱼᱟ, ᱚᱱᱟ ᱠᱟᱛᱷᱟ ᱫᱚ ᱵᱟᱝ ᱠᱟᱱᱟ, ᱡᱮ ᱠᱚᱢ ᱥᱮ ᱠᱚᱢ ᱠᱚ ᱞᱟᱹᱭ ᱫᱟᱲᱮᱭᱟᱜᱼᱟ ᱡᱮ ᱵᱟᱝ ᱥᱟᱱᱛᱟᱲ ᱦᱚᱲᱟᱜ ᱦᱚᱸ ᱡᱟᱦᱟᱱᱟᱜ ᱠᱚᱫᱚ ᱢᱮᱱᱟᱜ ᱜᱮᱛᱟ ᱠᱚ, ᱯᱩᱛᱷᱤ ᱠᱚ ᱱᱩᱱᱟᱹᱜ ᱯᱩᱛᱷᱤ ᱢᱮᱱᱟᱜᱼᱟ, ᱠᱤᱨᱤᱧ ᱟᱹᱠᱷᱨᱤᱧ ᱫᱚ ᱡᱟᱦᱟᱱᱟᱜ ᱜᱮ ᱦᱩᱭᱩᱜᱼᱟ᱾ ᱢᱮᱱᱠᱷᱟᱱ ᱱᱤᱛᱚᱜ ᱟᱵᱚ ᱵᱚᱱ ᱧᱮᱞ ᱫᱟᱲᱮᱭᱟᱜᱼᱟ, 2023 ᱥᱟᱞ ᱠᱷᱚᱱᱟᱜ ᱥᱟᱱᱛᱟᱲᱤ ᱯᱟᱹᱨᱥᱤ ᱨᱮᱱᱟᱜ 8th schedule ᱨᱮ ᱦᱩᱭ ᱠᱟᱛᱮ ᱨᱮᱦᱚᱸ ᱯᱨᱟᱭ 20 ᱵᱚᱪᱷᱚᱨ ᱜᱟᱱ ᱦᱩᱭᱮᱱ ᱛᱟᱵᱚᱱᱟ᱾ ᱥᱠᱩᱞ ᱠᱚᱞᱮᱡᱽ ᱨᱮ ᱯᱟᱹᱴᱷᱩᱣᱟᱹ ᱠᱚ ᱞᱟᱹᱜᱤᱫ ᱯᱟᱲᱦᱟᱜ ᱠᱚ ᱮᱦᱚᱵ ᱠᱟᱱ ᱛᱟᱵᱚᱱᱟ, ᱯᱟᱹᱴᱷᱩᱣᱟᱹ ᱠᱚᱠᱚ ᱯᱟᱲᱦᱟᱜ ᱠᱟᱱ ᱛᱟᱵᱚᱱᱟ᱾ ᱢᱮᱱᱠᱷᱟᱱ ᱦᱩᱭᱩᱜ ᱠᱟᱱᱟ ᱡᱮ ᱯᱟᱹᱴᱷᱩᱣᱟᱹ ᱠᱚ ᱯᱟᱦᱴᱟ ᱴᱟᱜ ᱡᱟᱦᱟᱸ ᱦᱩᱭᱩᱜ ᱠᱟᱱᱟ, ᱠᱤᱨᱤᱧ ᱟᱹᱠᱷᱨᱤᱧ ᱨᱮᱱᱟᱜ ᱡᱚᱠᱷᱚᱱ ᱜᱮ ᱵᱮᱯᱟᱨ ᱦᱤᱡᱩᱜ ᱠᱟᱱᱟ, ᱛᱚᱠᱷᱚᱱ ᱯᱟᱹᱴᱷᱩᱣᱟᱹ ᱠᱚ ᱨᱮᱱᱟᱜ ᱦᱚᱸ ᱢᱤᱫᱴᱟᱝ ᱩᱱᱠᱩ ᱥᱟᱭᱤᱰ ᱨᱮᱱᱟᱜ ᱡᱟᱦᱟᱸ ᱛᱤᱱᱟᱹᱜ ᱯᱩᱛᱷᱤ ᱠᱤᱨᱤᱧ ᱟᱹᱠᱷᱨᱤᱧ ᱤᱭᱟᱨᱞᱤ ᱱᱚᱰᱮ ᱧᱮᱞᱚᱜ ᱠᱟᱱᱟ, ᱥᱮᱨᱢᱟ ᱨᱮ ᱵᱤᱵᱷᱤᱱᱱᱚ ᱥᱚᱝᱥᱛᱷᱟ ᱠᱷᱚᱱᱟᱜ, ᱵᱤᱵᱷᱤᱱᱱᱚ ᱯᱨᱮᱥ ᱠᱷᱚᱱᱟᱜ, ᱵᱤᱵᱷᱤᱱᱱᱚ ᱥᱮ ᱵᱮᱠᱛᱤᱜᱚᱛᱚ ᱚᱱᱚᱞᱤᱭᱟᱹ ᱠᱚᱣᱟᱜ ᱩᱫᱽᱡᱳᱜᱽ ᱛᱮᱦᱚᱸ ᱠᱚᱢ ᱥᱮ ᱠᱚᱢ 100 ᱴᱤ ᱜᱟᱱ ᱯᱩᱛᱷᱤ ᱫᱚ ᱪᱷᱟᱯᱟᱜ ᱠᱟᱱ ᱜᱮᱭᱟ ᱥᱮᱨᱢᱟ ᱨᱮ᱾ ᱚᱱᱟ ᱥᱟᱶᱛᱮ ᱯᱩᱛᱷᱤ ᱯᱟᱛᱟᱠᱟ ᱦᱚᱸ ᱪᱷᱟᱯᱟᱜ ᱠᱟᱱ ᱜᱮᱭᱟ᱾ ᱢᱮᱱᱠᱷᱟᱱ ᱱᱚᱰᱮ ᱧᱮᱞ ᱞᱮᱠᱷᱟᱱ ᱵᱚᱱ ᱪᱮᱫ ᱞᱮᱠᱟᱱ ᱯᱩᱛᱷᱤ ᱪᱷᱟᱯᱟᱜ ᱠᱟᱱᱟ? ᱯᱟᱹᱴᱷᱩᱣᱟᱹ ᱠᱚ ᱞᱟᱹᱜᱤᱫ ᱫᱚ ᱯᱩᱛᱷᱤ 20 ᱵᱚᱪᱷᱚᱨ ᱦᱩᱭᱱᱟ ᱥᱴᱟᱰᱤ ᱞᱮᱵᱮᱞ ᱮᱦᱚᱵ ᱠᱟᱛᱮ, ᱢᱮᱱᱠᱷᱟᱱ ᱯᱟᱹᱴᱷᱩᱣᱟᱹ ᱠᱚ ᱞᱟᱹᱜᱤᱫ ᱫᱚ ᱦᱟᱱᱮ ᱡᱟᱦᱟᱸ ᱯᱟᱹᱦᱤᱞ ᱠᱷᱚᱱᱟᱜ ᱠᱷᱮᱨᱣᱟᱞ ᱵᱚᱝᱥᱚ ᱟᱹᱠᱷᱨᱤᱧᱚᱜ ᱠᱟᱱᱟ, ᱤᱱᱟᱹ ᱯᱩᱛᱷᱤ ᱜᱮ ᱢᱮᱱᱟᱜᱼᱟ᱾ ᱛᱚᱛᱛᱷᱚᱢᱩᱞᱚᱠ ᱯᱩᱛᱷᱤ ᱫᱚ ᱟᱹᱰᱤ ᱠᱚᱢ ᱜᱮᱭᱟ ᱥᱮ ᱯᱟᱹᱴᱷᱩᱣᱟᱹ ᱠᱚ ᱞᱟᱹᱜᱤᱫ ᱯᱩᱛᱷᱤ ᱟᱹᱰᱤ ᱠᱚᱢ ᱜᱮᱭᱟ᱾ ᱡᱟᱨ ᱡᱚᱱᱱᱚ ᱟᱫᱚ ᱠᱤᱨᱤᱧ ᱟᱹᱠᱷᱨᱤᱧ ᱨᱮᱱᱟᱜ ᱡᱟᱭᱜᱟ ᱫᱚ ᱠᱷᱟᱹᱞᱤ ᱠᱩᱞᱤ ᱠᱚ ᱦᱤᱡᱩᱜᱼᱟ ᱡᱮ ᱚᱞᱪᱤᱠᱤ ᱵᱳᱭ ᱵᱮᱥᱤ ᱟᱹᱠᱷᱨᱤᱧᱚᱜ ᱠᱟᱱᱟ ᱥᱮ ᱵᱟᱝᱞᱟ ᱵᱳᱭ ᱵᱮᱥᱤ ᱟᱹᱠᱷᱨᱤᱧᱚᱜ ᱠᱟᱱᱟ᱾ ᱚᱱᱟ ᱫᱚ ᱠᱤᱨᱤᱧ ᱟᱹᱠᱷᱨᱤᱧ ᱫᱚ ᱯᱩᱛᱷᱤ ᱫᱚ ᱡᱟᱦᱟᱱ ᱥᱠᱨᱤᱯᱴ ᱛᱮᱜᱮ ᱛᱟᱦᱮᱱ, ᱡᱟᱦᱟᱱ ᱵᱷᱟᱥᱟ ᱛᱮᱜᱮ ᱛᱟᱦᱮᱱ, ᱯᱩᱛᱷᱤ ᱡᱩᱫᱤ ᱱᱟᱯᱟᱭ ᱠᱩᱥᱤ ᱦᱩᱭᱩᱜᱼᱟ, ᱦᱚᱲ ᱫᱚᱠᱚ ᱯᱟᱸᱡᱟᱭᱟ᱾ ᱚᱱᱟ ᱫᱚ ᱡᱟᱦᱟᱸ ᱛᱮᱜᱮ ᱛᱟᱦᱮᱱ, ᱡᱟᱦᱟᱸ ᱞᱮᱝᱜᱩᱭᱮᱡᱽ ᱛᱮᱜᱮ ᱛᱟᱦᱮᱱ, ᱡᱟᱦᱟᱸ ᱤᱭᱟᱹ ᱛᱮᱜᱮ ᱛᱟᱦᱮᱱ᱾ ᱟᱫᱚ ᱯᱩᱛᱷᱤ ᱠᱤᱨᱤᱧ ᱟᱹᱠᱷᱨᱤᱧ ᱥᱚᱢᱵᱚᱱᱫᱷᱮ ᱜᱮ ᱟᱞᱮ ᱫᱚ ᱵᱮᱥᱤ ᱫᱚ ᱴᱩᱠᱤᱴᱟᱠᱤ ᱛᱟᱦᱮᱱ, ᱠᱚᱢ ᱥᱮ ᱠᱚᱢ ᱢᱮᱞᱟ ᱦᱟᱴ ᱯᱟᱛᱟ ᱠᱷᱚᱱ ᱮᱦᱚᱵ ᱠᱟᱛᱮ ᱦᱟᱴ ᱯᱟᱛᱟ ᱠᱚᱱᱯᱷᱟᱨᱮᱱᱥ ᱨᱮ ᱡᱷᱚᱛᱚ ᱠᱚᱛᱮ ᱠᱚᱢ ᱥᱮ ᱠᱚᱢ 30 ᱵᱚᱪᱷᱚᱨ ᱜᱟᱱ ᱡᱟᱦᱟᱸ ᱯᱩᱛᱷᱤ ᱠᱤᱨᱤᱧ ᱟᱹᱠᱷᱨᱤᱧ ᱥᱟᱶ ᱡᱚᱲᱟᱣ ᱢᱮᱱᱟᱜ ᱞᱮᱭᱟ, ᱛᱤᱱᱟᱹᱜ ᱜᱟᱱ ᱯᱩᱛᱷᱤ ᱪᱷᱟᱯᱟᱜ ᱠᱟᱱᱟ, ᱛᱤᱱᱟᱹᱜ ᱜᱟᱱ ᱟᱹᱠᱷᱨᱤᱧᱚᱜ ᱠᱟᱱᱟ, ᱚᱱᱟ ᱦᱤᱥᱟᱹᱵ ᱛᱮᱫᱚ ᱟᱵᱚᱣᱟᱜ ᱫᱚ ᱪᱷᱟᱯᱟ ᱦᱚᱸ ᱪᱷᱟᱯᱟᱜ ᱠᱟᱱᱟ ᱠᱚ ᱟᱹᱰᱤ ᱠᱚᱢ᱾ ᱯᱩᱛᱷᱤ ᱪᱷᱟᱯᱟᱜᱼᱟ 200-300 ᱜᱟᱱ ᱪᱷᱟᱯᱟᱜ ᱠᱟᱱᱟ, 500 ᱜᱟᱱ᱾ ᱱᱤᱛᱚᱜ ᱫᱚ ᱟᱨᱦᱚᱸ ᱠᱚᱢ ᱪᱷᱟᱯᱟᱜ ᱠᱟᱱᱟ, 50ᱴᱤ 100ᱴᱤ ᱨᱮᱦᱚᱸ ᱥᱮᱴᱮᱨ ᱟᱠᱟᱱᱟ ᱯᱩᱛᱷᱤ ᱪᱷᱟᱯᱟ ᱨᱮᱱᱟᱜ᱾ ᱪᱷᱟᱯᱟ ᱫᱚ ᱚᱱᱟ ᱫᱚ ᱵᱟᱝ, ᱡᱟᱥᱴ ᱢᱤᱫᱴᱟᱝ ᱯᱩᱛᱷᱤ ᱨᱮ ᱴᱟᱭᱴᱮᱞ ᱤᱧ ᱧᱟᱢ ᱞᱮᱠᱷᱟᱱ ᱜᱮ ᱦᱩᱭ ᱮᱱᱟ, ᱟᱨ ᱡᱟᱦᱟᱸ ᱞᱮᱠᱟᱱᱟᱜ ᱠᱟᱱ ᱜᱮ᱾ ᱟᱨ ᱯᱟᱹᱴᱷᱩᱣᱟᱹ ᱠᱚ ᱫᱷᱟᱨᱮ ᱨᱮᱱᱟᱜ ᱫᱚ ᱡᱚᱠᱷᱚᱱ ᱠᱟᱹᱢᱤ ᱛᱟᱠᱚ ᱫᱚ ᱯᱨᱟᱭ ᱵᱟᱝ ᱦᱩᱭᱩᱜ ᱠᱟᱱ ᱞᱮᱠᱷᱟᱱ ᱯᱟᱹᱴᱷᱩᱣᱟᱹ ᱠᱚᱫᱚ ᱵᱳᱭ ᱫᱚᱠᱚ ᱯᱟᱸᱡᱟᱭᱮᱫ ᱜᱮᱭᱟ, ᱵᱳᱭ ᱫᱚᱠᱚ ᱠᱤᱨᱤᱧᱮᱫ ᱜᱮᱭᱟ, ᱡᱚᱛᱚ ᱞᱮᱠᱟᱱ ᱯᱩᱛᱷᱤ ᱜᱮ ᱟᱹᱠᱷᱨᱤᱧ ᱠᱤᱨᱤᱧ ᱟᱹᱠᱷᱨᱤᱧᱚᱜ ᱠᱟᱱᱟ᱾ ᱟᱫᱚ ᱠᱤᱨᱤᱧ ᱟᱹᱠᱷᱨᱤᱧ ᱨᱮᱱᱟᱜ ᱥᱟᱶ ᱥᱟᱶᱛᱮ ᱯᱟᱹᱴᱷᱩᱣᱟᱹ ᱠᱚ ᱨᱮᱱᱟᱜ ᱥᱮ ᱱᱚᱜᱼᱚ ᱱᱚᱝᱠᱟᱱᱟᱜ ᱢᱟᱰᱣᱟ ᱠᱚ ᱡᱩᱫᱤ ᱵᱚᱱ ᱧᱟᱢ ᱮᱫᱟ ᱛᱮᱦᱮᱧ ᱱᱚᱣᱟ, ᱟᱨᱦᱚᱸ ᱵᱚᱱ ᱞᱟᱹᱭ ᱫᱟᱲᱮᱭᱟᱜᱼᱟ ᱡᱮ ᱟᱞᱮ ᱦᱚᱸ ᱪᱮᱥᱴᱟᱭᱮᱫᱟᱞᱮ ᱠᱚᱢ ᱥᱮ ᱠᱚᱢ ᱟᱵᱚᱣᱟᱜ ᱥᱟᱦᱤᱛᱛᱚ ᱦᱚᱸ ᱫᱤᱥᱚᱢ ᱦᱚᱲ ᱥᱟᱢᱟᱝ ᱨᱮ ᱥᱮ ᱫᱚᱨᱵᱟᱨ ᱥᱟᱢᱟᱝ ᱨᱮ ᱵᱚᱱ ᱞᱟᱹᱭ ᱯᱟᱥᱱᱟᱣ ᱫᱟᱲᱮᱭᱟᱜ ᱠᱟᱱᱟ, ᱥᱮ ᱢᱤᱫᱴᱟᱝ ᱢᱮᱥᱮᱡᱽ ᱪᱟᱞᱟᱜ ᱠᱟᱱᱟ ᱡᱮ ᱵᱟᱝ ᱠᱷᱟᱹᱞᱤ ᱵᱳᱭ ᱢᱮᱞᱟ ᱨᱮᱫᱚ, ᱵᱳᱭ ᱢᱮᱞᱟ ᱥᱟᱶ ᱥᱟᱶᱛᱮ ᱥᱮ ᱱᱚᱜᱼᱚ ᱱᱚᱝᱠᱟᱱᱟᱜ ᱢᱤᱫᱴᱟᱝ ᱢᱟᱰᱣᱟ, ᱛᱮᱦᱮᱧ ᱥᱟᱦᱤᱛᱛᱚ ᱥᱚᱢᱢᱮᱞᱚᱱ ᱦᱩᱭᱩᱜ ᱠᱟᱱᱟ, ᱠᱚᱵᱤ ᱥᱚᱢᱢᱮᱞᱚᱱ ᱦᱚᱸ ᱦᱩᱭ ᱫᱟᱲᱮᱭᱟᱜ ᱠᱟᱱᱟ, ᱱᱚᱝᱠᱟᱱᱟᱜ ᱦᱚᱸ ᱢᱟᱰᱣᱟ ᱵᱚᱱ ᱱᱚᱣᱟ ᱤᱭᱟᱹ ᱫᱟᱣ ᱵᱚᱱ ᱧᱟᱢ ᱮᱫᱟ, ᱱᱚᱣᱟ ᱠᱚᱜᱮ ᱟᱹᱰᱤ ᱢᱟᱨᱟᱝ᱾ ᱟᱫᱚ ᱟᱞᱮ ᱦᱚᱸ ᱢᱚᱴᱟᱢᱩᱴᱤ ᱢᱤᱫᱴᱟᱝ ᱢᱟᱨᱠᱮᱴ ᱨᱮᱱᱟᱜ ᱤᱭᱟᱹ ᱫᱚ ᱟᱹᱰᱤ ᱜᱟᱱ ᱪᱮᱥᱴᱟ ᱦᱩᱭ ᱠᱟᱱᱟ, ᱡᱟᱛᱮ ᱢᱟᱨᱠᱮᱴ ᱠᱚ ᱦᱩᱭᱩᱜ ᱛᱟᱵᱚᱱ, ᱯᱩᱛᱷᱤ ᱢᱮᱞᱟ ᱠᱚ, ᱟᱹᱫᱤᱵᱟᱹᱥᱤ ᱵᱳᱭ ᱢᱮᱞᱟ ᱠᱚ, ᱟᱹᱰᱤ ᱟᱹᱰᱤ ᱫᱷᱟᱣ ᱞᱮ ᱱᱚᱣᱟ ᱦᱚᱸᱞᱮ ᱪᱮᱥᱴᱟ ᱟᱠᱟᱫᱟ, ᱢᱮᱱᱠᱷᱟᱱ ᱚᱠᱟ ᱴᱷᱮᱱ ᱪᱚ ᱟᱵᱚᱣᱟᱜ ᱢᱤᱫᱴᱟᱝ ᱜᱮᱯᱚᱜ ᱠᱟᱱ ᱜᱮᱭᱟ᱾ ᱚᱱᱚᱞᱤᱭᱟᱹ ᱥᱚᱝ ᱠᱤᱨᱤᱧ ᱟᱹᱠᱷᱨᱤᱧ ᱠᱚᱣᱟᱜ ᱥᱮ ᱥᱚᱝᱥᱛᱷᱟ ᱠᱷᱚᱱᱟᱜ ᱢᱤᱫᱴᱟᱝ ᱥᱚᱝᱥᱛᱷᱟ ᱠᱚᱣᱟᱜ ᱱᱚᱜᱼᱚ ᱱᱚᱝᱠᱟᱱᱟᱜ ᱢᱤᱫᱴᱟᱝ ᱜᱮᱯᱤᱝ ᱠᱷᱟᱹᱛᱤᱨ ᱛᱮ ᱟᱵᱚᱣᱟᱜ ᱫᱚ ᱢᱤᱫ ᱠᱟᱛᱷᱟ ᱛᱮᱫᱚ ᱠᱳᱞᱠᱟᱛᱟ ᱞᱮᱠᱟᱱᱟᱜ ᱢᱤᱫᱴᱟᱝ ᱠᱚᱞᱮᱡᱽ ᱥᱴᱨᱤᱴ ᱞᱮᱠᱟᱱᱟᱜ ᱥᱮ ᱟᱢ ᱫᱚ ᱚᱱᱠᱟᱱᱟᱜ ᱵᱳᱭ ᱢᱟᱰᱣᱟ ᱫᱚ ᱵᱟᱢ ᱧᱟᱢᱟ᱾ ᱢᱤᱫᱴᱟᱝ ᱜᱮ ᱦᱩᱭᱩᱜ ᱠᱟᱱᱟ ᱟᱵᱚᱣᱟᱜ ᱫᱚ ᱯᱚᱨᱚᱵᱽ, ᱯᱟᱴᱟᱵᱤᱸᱫᱟᱹ ᱯᱚᱨᱚᱵᱽ ᱨᱮᱫᱚ ᱡᱷᱚᱛᱚ ᱜᱮᱢ ᱧᱟᱢ ᱠᱚᱣᱟ, ᱠᱤᱨᱤᱧ ᱟᱹᱠᱷᱨᱤᱧ ᱮᱢ ᱧᱟᱢ ᱠᱚᱣᱟ, ᱚᱱᱚᱞᱤᱭᱟᱹ ᱠᱚᱢ ᱧᱟᱢ ᱠᱚᱣᱟ, ᱡᱷᱚᱛᱚ ᱜᱮᱢ ᱧᱟᱢ ᱠᱚᱣᱟ, ᱢᱮᱱᱠᱷᱟᱱ ᱚᱱᱟ ᱫᱚ ᱥᱟᱢᱚᱭᱤᱠ ᱵᱷᱟᱵᱽ ᱢᱤᱫ ᱜᱷᱟᱹᱲᱤᱡ ᱞᱟᱹᱜᱤᱫ ᱠᱟᱱᱟ ᱛᱚ᱾ ᱥᱩᱛᱚᱨᱟᱝ ᱡᱟᱦᱟᱸᱭᱟᱜ ᱵᱳᱭ ᱡᱩᱫᱤᱢ ᱯᱟᱸᱡᱟᱭᱟ ᱢᱟᱱᱮ ᱢᱤᱫ ᱜᱷᱟᱹᱲᱤ ᱛᱮ ᱥᱮ ᱛᱮᱦᱮᱧ ᱜᱮ ᱥᱚᱸᱜᱮ ᱥᱚᱸᱜᱮ ᱟᱢ ᱚᱱᱟ ᱨᱮᱱᱟᱜ ᱠᱷᱚᱵᱚᱨᱮᱢ ᱧᱟᱢ ᱫᱟᱲᱮᱭᱟᱜᱼᱟ, ᱚᱱᱠᱟᱱᱟᱜ ᱚᱱᱟ ᱢᱟᱰᱣᱟ ᱫᱚ ᱵᱟᱹᱱᱩᱜ ᱛᱟᱢᱟ ᱥᱮ ᱚᱱᱠᱟᱱᱟᱜ ᱠᱳᱱᱳ ᱯᱨᱚᱛᱤᱥᱴᱷᱟᱱ ᱵᱟᱹᱱᱩᱜ ᱛᱟᱵᱚᱱ ᱠᱷᱟᱹᱛᱤᱨ ᱛᱮ ᱵᱳᱭ ᱠᱚᱫᱚ ᱠᱤᱨᱤᱧ ᱟᱹᱠᱷᱨᱤᱧ ᱫᱚ ᱡᱷᱚᱛᱚ ᱜᱮ ᱦᱩᱭᱩᱜ ᱠᱟᱱᱟ, ᱡᱟᱦᱟᱸ ᱞᱮᱠᱟᱱ ᱯᱩᱛᱷᱤ ᱜᱮ᱾ ᱱᱟᱣᱟ ᱯᱩᱛᱷᱤ ᱠᱟᱱ ᱦᱚᱲ ᱫᱚ 1% ᱨᱮᱦᱚᱸ ᱢᱤᱫᱴᱟᱝ ᱵᱟᱨᱭᱟ ᱦᱚᱲ ᱠᱚ ᱯᱟᱲᱦᱟᱣ ᱜᱮᱭᱟ, ᱠᱟᱨᱚᱱ ᱤᱭᱟᱹ ᱠᱚ᱾ ᱢᱮᱱᱠᱷᱟᱱ ᱦᱩᱭᱩᱜ ᱠᱟᱱᱟ ᱟᱵᱚ ᱫᱚ ᱪᱤᱠᱟᱹᱜ ᱠᱟᱱᱟ ᱵᱚᱱ, ᱡᱮ ᱵᱳᱭ ᱥᱚᱦᱚᱡ ᱛᱮ ᱵᱟᱢ ᱧᱟᱢᱟ, ᱠᱟᱨᱚᱱ ᱠᱟᱣᱩᱱᱴᱟᱨ ᱵᱟᱹᱱᱩᱜ ᱛᱟᱢᱟ, ᱠᱟᱣᱩᱱᱴᱟᱨ ᱵᱟᱹᱱᱩᱜ ᱠᱷᱟᱱ ᱢᱟᱨᱠᱮᱴᱤᱝ ᱵᱟᱹᱱᱩᱜ ᱛᱟᱢᱟ, ᱟᱨ ᱯᱩᱛᱷᱤ ᱫᱚ ᱵᱟᱢ ᱪᱷᱟᱯᱟᱭᱮᱫᱟ, ᱚᱠᱟᱨᱮᱢ ᱟᱹᱠᱷᱨᱤᱧᱟ? ᱟᱢᱟᱜ ᱛᱚ ᱡᱟᱭᱜᱟ ᱜᱮ ᱵᱟᱹᱱᱩᱜ ᱛᱟᱢᱟ᱾ ᱟᱨ ᱛᱤᱥ ᱯᱟᱴᱟᱵᱤᱸᱫᱟᱹ ᱦᱤᱡᱩᱜᱼᱟ, ᱛᱚᱵᱮ ᱟᱱᱟᱜ ᱛᱟᱢᱟ ᱢᱟᱨᱠᱮᱴᱤᱝ᱾ ᱟᱫᱚ ᱚᱱᱟ ᱦᱚᱛᱮᱡ ᱛᱮ ᱟᱵᱚ ᱵᱳᱭ ᱠᱤᱨᱤᱧ ᱟᱹᱠᱷᱨᱤᱧ ᱨᱮᱱᱟᱜ ᱡᱩᱫᱤ ᱪᱤᱱᱛᱟᱹ ᱵᱷᱟᱵᱽᱱᱟ, ᱥᱮ ᱯᱟᱹᱴᱷᱩᱣᱟᱹ ᱠᱚ ᱞᱟᱹᱜᱤᱫ ᱪᱤᱱᱛᱟᱹ ᱵᱷᱟᱵᱽᱱᱟ, ᱵᱷᱮᱜᱟᱨ ᱵᱷᱟᱵᱽᱛᱮ ᱯᱟᱹᱴᱷᱩᱣᱟᱹ ᱠᱚ ᱞᱟᱹᱜᱤᱫ ᱟᱞᱟᱜᱽ ᱵᱷᱟᱵᱽᱛᱮ ᱪᱤᱱᱛᱟᱹ ᱵᱷᱟᱵᱽᱱᱟ, ᱩᱱᱠᱩᱣᱟᱜ ᱯᱩᱛᱷᱤ ᱧᱟᱢᱚᱜ ᱠᱟᱱᱟ ᱥᱮ ᱵᱟᱝ, ᱛᱚᱛᱛᱷᱚ ᱠᱚ ᱪᱤᱴᱷᱤ ᱯᱩᱛᱷᱤ ᱚᱞᱚᱜ ᱠᱟᱱᱟ ᱥᱮ ᱵᱟᱝ ᱠᱟᱱᱟ, ᱵᱟᱝᱠᱷᱟᱱ ᱯᱩᱛᱷᱤ ᱫᱚ ᱟᱹᱠᱷᱨᱤᱧᱚᱜ ᱠᱟᱱᱟ᱾ ᱱᱤᱛᱚᱜ ᱫᱷᱟᱹᱵᱤᱡ ᱛᱮ ᱱᱚᱣᱟ 30 ᱵᱚᱪᱷᱚᱨ, 25 ᱵᱚᱪᱷᱚᱨ ᱨᱮ ᱡᱟᱦᱟᱸᱧ ᱧᱮᱞ ᱟᱠᱟᱫᱟ, ᱠᱷᱮᱨᱣᱟᱞ ᱨᱟᱢᱫᱟᱥ ᱴᱩᱰᱩᱣᱟᱜ ᱡᱟᱦᱟᱸ ᱱᱤᱝᱠᱟᱹ ᱜᱮ ᱦᱟᱱᱮ ᱯᱟᱹᱦᱤᱞ ᱠᱷᱚᱱᱟᱜ ᱡᱟᱦᱟᱸ ᱟᱹᱠᱷᱨᱤᱧᱚᱜ ᱠᱟᱱᱟ, ᱥᱮᱢ ᱯᱚᱨᱤᱢᱟᱱ ᱛᱮᱜᱮ ᱟᱹᱠᱷᱨᱤᱧᱚᱜ ᱠᱟᱱᱟ᱾ ᱤᱭᱟᱨᱞᱤ ᱠᱚᱢ ᱥᱮ ᱠᱚᱢ 2000, 5000 ᱠᱚᱯᱤ ᱟᱹᱠᱷᱨᱤᱧᱚᱜ ᱠᱟᱱᱟ᱾ ᱢᱮᱱᱠᱷᱟᱱ ᱱᱟᱣᱟ ᱡᱟᱦᱟᱸ ᱯᱩᱛᱷᱤ ᱠᱚ ᱦᱤᱡᱩᱜ ᱠᱟᱱ ᱛᱟᱵᱚᱱᱟ ᱥᱮ ᱡᱟᱦᱟᱸ ᱱᱚᱣᱟ ᱯᱩᱛᱷᱤ ᱠᱚᱠᱚ ᱱᱮᱛᱟᱨᱟᱜ ᱯᱚᱱᱰᱤᱛ ᱨᱚᱜᱷᱩᱱᱟᱛᱷ ᱢᱩᱨᱢᱩᱣᱟᱜ, ᱢᱟᱱᱮ ᱚᱱᱟ ᱫᱚ ᱯᱩᱛᱷᱤ ᱫᱚ ᱦᱟᱱᱮ ᱡᱮ ᱢᱤᱫᱴᱟᱝ ᱫᱟᱲᱮ ᱜᱮ ᱫᱷᱚᱱ ᱢᱮᱱᱟᱜᱼᱟ, ᱱᱤᱛ ᱦᱚᱸ ᱤᱱᱠᱟᱹ ᱜᱮ ᱟᱹᱠᱷᱨᱤᱧᱚᱜ ᱠᱟᱱᱟ᱾ 30 ᱵᱚᱪᱷᱚᱨ ᱞᱟᱦᱟ ᱨᱮ ᱪᱮᱫ ᱞᱮᱠᱟ ᱟᱹᱠᱷᱨᱤᱧᱚᱜ ᱠᱟᱱᱟ, ᱱᱮᱛᱟᱨ ᱦᱚᱸ ᱤᱱᱠᱟᱹ ᱜᱮ ᱟᱹᱠᱷᱨᱤᱧᱚᱜ ᱠᱟᱱᱟ᱾ ᱢᱮᱱᱠᱷᱟᱱ ᱱᱮᱛᱟᱨ ᱡᱟᱦᱟᱸ ᱠᱤᱪᱷᱩ ᱜᱟᱱ ᱯᱩᱛᱷᱤ ᱠᱚ ᱟᱵᱚᱣᱟᱜ ᱦᱚᱸ ᱥᱮ ᱟᱵᱚᱣᱟᱜ ᱛᱮᱦᱮᱧ ᱱᱚᱰᱮ ᱠᱚ ᱥᱟᱦᱤᱛᱭᱤᱠ ᱠᱚ, ᱚᱱᱚᱞᱤᱭᱟᱹ ᱠᱚᱠᱚ ᱥᱮᱴᱮᱨ ᱟᱠᱟᱱ ᱛᱟᱵᱚᱱᱟ, ᱛᱮᱦᱮᱧ ᱡᱷᱚᱛᱚ ᱵᱚᱱ ᱤᱭᱟᱹ ᱫᱟᱲᱮᱭᱟᱜᱼᱟ᱾ ᱛᱮᱦᱮᱧ ᱦᱩᱭᱩᱜ ᱠᱟᱱᱟ ᱡᱮ ᱛᱮᱦᱮᱧ ᱫᱚ ᱱᱚᱜᱼᱚᱭ ᱢᱚᱬᱮ ᱛᱩᱨᱩᱭ ᱢᱟᱦᱟ ᱦᱩᱭᱩᱜ ᱠᱟᱱᱟ ᱡᱮ ᱱᱚᱝᱠᱟᱱᱟᱜ ᱯᱩᱛᱷᱤ ᱡᱮ ᱱᱮᱥ ᱚᱠᱟ ᱥᱟᱦᱤᱛᱭᱚ ᱮᱠᱟᱰᱮᱢᱤ ᱧᱟᱢ ᱠᱮᱫᱟ ᱯᱩᱨᱚᱥᱠᱟᱨ ᱥᱮ ᱢᱤᱫᱴᱟᱝ ᱡᱟᱦᱟᱸ ᱱᱟᱯᱟᱭ ᱯᱩᱛᱷᱤ ᱩᱰᱩᱠ ᱟᱠᱟᱱᱟ, ᱚᱱᱠᱟᱱᱟᱜ ᱯᱩᱛᱷᱤ ᱪᱮᱫ ᱢᱮᱱᱟᱜᱼᱟ? ᱢᱮᱱᱠᱷᱟᱱ ᱚᱱᱟ ᱫᱚ ᱠᱷᱚᱡᱽ ᱛᱚᱞᱟᱥ ᱨᱮᱱᱟᱜ ᱫᱚ ᱤᱭᱟᱹ ᱵᱟᱹᱱᱩᱜᱼᱟ, ᱛᱤᱱᱟᱹᱜ ᱦᱚᱲ ᱦᱩᱭ ᱠᱟᱱᱟ᱾ ᱠᱚᱢ ᱥᱮ ᱠᱚᱢ ᱟᱵᱚ ᱦᱚᱸ ᱛᱚ 2006-7 ᱠᱷᱚᱱᱟᱜ ᱠᱚ ᱮᱨᱟ, ᱢᱟᱱᱮ ᱟᱹᱰᱤ ᱟᱢᱫᱟ ᱟᱣᱟᱡᱽ ᱧᱟᱢ ᱠᱟᱱᱟ, ᱟᱹᱰᱤ ᱤᱭᱟᱹ ᱠᱟᱱᱟ᱾ ᱢᱮᱱᱠᱷᱟᱱ ᱦᱩᱭᱩᱜ ᱠᱟᱱᱟ ᱯᱩᱛᱷᱤ ᱨᱮᱱᱟᱜ ᱡᱟᱦᱟᱸ ᱵᱟᱝ ᱫᱚ ᱦᱩᱭᱩᱜ ᱠᱟᱱᱟ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ, ᱠᱤᱨᱤᱧ ᱟᱹᱠᱷᱨᱤᱧ ᱦᱚᱲ ᱫᱚ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ ᱡᱮ ᱱᱚᱣᱟ ᱯᱩᱛᱷᱤ ᱫᱚ ᱵᱷᱟᱜᱮᱭᱟ ᱥᱮ ᱵᱟᱹᱲᱤᱡᱼᱟ᱾ ᱚᱱᱟ ᱦᱚᱛᱮᱡ ᱛᱮ ᱯᱩᱛᱷᱤ ᱫᱚ ᱟᱡ ᱯᱚᱨᱡᱚᱱᱛᱚ ᱵᱟᱠᱚ ᱯᱟᱸᱡᱟ ᱵᱟᱲᱟᱭᱮᱫᱟ᱾ ᱢᱮᱱᱠᱷᱟᱱ ᱥᱮ ᱯᱚᱱᱰᱤᱛ ᱨᱚᱜᱷᱩᱱᱟᱛᱷ ᱢᱩᱨᱢᱩᱣᱟᱜ ᱵᱳᱭ, ᱥᱮ ᱨᱟᱢᱫᱟᱥ ᱴᱩᱰᱩᱣᱟᱜ ᱵᱳᱭ, ᱥᱮ ᱛᱮᱦᱮᱧ ᱟᱵᱚ ᱱᱚᱣᱟ ᱢᱚᱧᱪᱚ ᱨᱮᱵᱚᱱ ᱛᱤᱸᱜᱩ ᱟᱠᱟᱱ ᱠᱟᱛᱷᱟ ᱵᱟᱰᱳᱦᱤ, ᱨᱩᱯᱪᱟᱸᱫᱽ ᱦᱮᱢᱵᱨᱚᱢᱟᱜ ᱠᱚ, ᱱᱤᱝᱠᱩ ᱠᱚᱣᱟᱜ ᱵᱳᱭ ᱫᱚ ᱢᱟᱱᱮ ᱦᱟᱱᱮ ᱡᱮ ᱯᱟᱹᱦᱤᱞ ᱠᱷᱚᱱᱟᱜ ᱮᱦᱚᱵ ᱟᱠᱟᱱᱟ, ᱱᱮᱛᱟᱨ ᱦᱚᱸ ᱥᱮᱢ ᱯᱚᱨᱤᱢᱟᱱ ᱛᱮᱜᱮ ᱟᱹᱠᱷᱨᱤᱧᱚᱜ ᱠᱟᱱᱟ, ᱵᱟᱝ ᱠᱚᱢ ᱠᱟᱱᱟ ᱯᱩᱛᱷᱤ ᱨᱮᱱᱟᱜ᱾ ᱯᱩᱛᱷᱤ ᱠᱤᱨᱤᱧ ᱟᱹᱠᱷᱨᱤᱧ ᱫᱚ ᱵᱟᱝ ᱠᱚᱢᱚᱜ ᱠᱟᱱ ᱜᱮᱭᱟ, ᱢᱮᱱᱠᱷᱟᱱ ᱱᱤᱛᱚᱜ ᱯᱩᱛᱷᱤ ᱨᱮᱱᱟᱜ ᱦᱚᱭᱛᱳ ᱵᱷᱤᱛᱤᱨ ᱨᱮ ᱪᱮᱫ ᱢᱮᱱᱟᱜᱼᱟ ᱵᱟᱹᱱᱩᱜᱼᱟ, ᱥᱮ ᱟᱵᱚᱣᱟᱜ ᱚᱱᱟ ᱧᱟᱢ ᱨᱮᱱᱟᱜ ᱡᱟᱭᱜᱟ, ᱥᱮ ᱢᱤᱫᱴᱟᱝ ᱚᱱᱟ ᱨᱮᱱᱟᱜ ᱯᱨᱚᱪᱟᱨ ᱨᱮᱱᱟᱜ ᱢᱟᱫᱽᱫᱷᱚᱢ ᱠᱟᱱᱟ, ᱥᱮ ᱡᱮ ᱵᱷᱟᱜᱮ ᱯᱩᱛᱷᱤ ᱠᱟᱱᱟ ᱥᱮ ᱪᱮᱫ ᱯᱩᱛᱷᱤ ᱠᱟᱱᱟ, ᱥᱮ ᱟᱵᱚ ᱫᱚ ᱠᱤᱪᱷᱩ ᱤᱭᱟᱹ ᱵᱚᱱ ᱮᱢ ᱠᱮᱫᱟ, ᱥᱮ ᱛᱮᱦᱮᱧ ᱚᱠᱟ ᱞᱮᱠᱟᱱᱟᱜ ᱯᱩᱛᱷᱤ ᱩᱰᱩᱠᱚᱜ ᱠᱟᱱᱟ, ᱚᱱᱟ ᱢᱤᱫᱴᱟᱝ ᱛᱩᱞᱟᱹᱡᱚᱠᱷᱟ᱾ ᱛᱮᱦᱮᱧ ᱟᱵᱚ ᱢᱚᱱᱤᱱᱫᱨᱚ ᱫᱟ ᱱᱚᱰᱮ ᱢᱮᱱᱟᱭᱟ, ᱟᱹᱰᱤ ᱨᱚᱠᱚᱢᱟᱜ ᱯᱨᱳᱜᱨᱟᱢ ᱮ ᱤᱭᱟᱹᱭᱮᱫᱟ, ᱱᱩᱠᱤᱱᱟᱜ ᱥᱟᱦᱟᱡᱽᱡᱚ ᱛᱮ ᱱᱚᱰᱮ ᱵᱚᱱ ᱡᱟᱣᱨᱟ ᱟᱠᱟᱱᱟ᱾ ᱟᱞᱮ ᱫᱚ ᱦᱟᱸᱜ ᱚᱱᱟ ᱵᱷᱟᱥᱚᱱ ᱞᱮᱠᱟᱛᱮ ᱵᱟᱞᱮ ᱵᱷᱟᱥᱚᱱ ᱫᱟᱲᱮᱭᱟᱜ, ᱠᱤᱨᱤᱧ ᱟᱹᱠᱷᱨᱤᱧ ᱯᱩᱛᱷᱤ ᱠᱟᱱᱟ, ᱟᱢ ᱪᱮᱫ ᱮᱢ ᱞᱟᱹᱭ ᱫᱟᱲᱮᱭᱟᱜᱼᱟ? ᱵᱟᱢ ᱞᱟᱹᱭ ᱫᱟᱲᱮᱭᱟᱜᱼᱟ᱾ ᱚᱠᱟᱨᱮᱞᱮ ᱠᱚᱢ ᱵᱮᱥᱤᱜ ᱠᱟᱱᱟ, ᱞᱟᱹᱭ ᱨᱮᱱᱟᱜ ᱦᱚᱭᱛᱳ ᱞᱟᱦᱟ ᱛᱟᱭᱚᱢᱚᱜ ᱠᱟᱱᱟ, ᱢᱮᱱᱠᱷᱟᱱ ᱦᱩᱭᱩᱜ ᱠᱟᱱᱟ ᱱᱩᱭ ᱢᱮᱛᱟᱭᱟ, ᱡᱮ ᱢᱚᱱᱤᱱᱫᱚ ᱫᱟᱫᱟ ᱨᱮᱧ ᱢᱮᱛᱟᱭᱟ ᱡᱟᱦᱟᱱᱟᱜ, ᱡᱮᱦᱮᱛᱩ ᱢᱤᱫᱴᱟᱝ ᱥᱟᱨ ᱥᱟᱹᱜᱩᱱ ᱯᱚᱛᱨᱤᱠᱟᱭ ᱪᱷᱟᱯᱟᱭᱟ, ᱯᱞᱟᱥ ᱦᱩᱭᱩᱜ ᱠᱟᱱᱟ ᱢᱤᱫᱴᱟᱝ ᱴᱤᱵᱷᱤ ᱪᱮᱱᱮᱞ ᱦᱚᱸ ᱢᱮᱱᱟᱜ ᱛᱟᱭᱟ, ᱡᱟᱦᱟᱸ ᱯᱩᱛᱷᱤ ᱠᱚ ᱠᱚᱢ ᱥᱮ ᱠᱚᱢ ᱵᱟᱡᱟᱨ ᱨᱮᱱᱟᱜ ᱡᱟᱦᱟᱸ ᱵᱷᱟᱜᱮ ᱯᱩᱛᱷᱤ ᱠᱚ ᱠᱟᱱᱟ, ᱚᱱᱟ ᱠᱚ ᱪᱮᱛᱟᱱ ᱨᱮ ᱛᱩᱞᱟᱹ ᱡᱚᱠᱷᱟ ᱢᱤᱫᱴᱟᱝ ᱵᱟᱨᱭᱟ ᱫᱚ ᱚᱱᱟ ᱦᱚᱸ ᱦᱩᱭ ᱫᱚ ᱦᱩᱭ ᱟᱠᱟᱱᱟ, ᱵᱟᱝ ᱦᱩᱭ ᱟᱠᱟᱱᱟ, ᱢᱮᱱᱠᱷᱟᱱ ᱟᱨᱚ ᱵᱮᱯᱚᱠ ᱵᱷᱟᱵᱽᱛᱮ ᱡᱟᱛᱮ ᱦᱚᱲ ᱠᱚ ᱵᱟᱲᱟᱭ ᱢᱟ, ᱢᱟᱨᱠᱮᱴ ᱢᱮᱱᱟᱜᱼᱟ, ᱚᱠᱟ ᱠᱚᱨᱮ ᱯᱩᱛᱷᱤ ᱧᱟᱢᱚᱜᱼᱟ, ᱚᱠᱟ ᱚᱠᱟ ᱠᱚᱞᱮᱡᱽ ᱠᱚᱨᱮ ᱯᱟᱲᱦᱟᱣ ᱪᱟᱞᱟᱜ ᱠᱟᱱᱟ, ᱪᱮᱫ ᱯᱟᱲᱦᱟᱣ ᱪᱟᱞᱟᱜ ᱠᱟᱱᱟ᱾ ᱢᱤᱫᱴᱟᱝ ᱦᱩᱭᱩᱜ ᱠᱟᱱᱟ ᱢᱤᱫᱴᱟᱝ ᱠᱚᱞᱮᱡᱽ ᱠᱷᱚᱱᱟᱜ ᱤᱭᱩᱱᱤᱵᱷᱟᱨᱥᱤᱴᱤ ᱛᱮ ᱢᱤᱫᱴᱟᱝ ᱜᱤᱫᱽᱨᱟᱹ ᱛᱤᱱᱟᱹᱜ ᱯᱩᱛᱷᱤ ᱪᱷᱟᱯᱟ, ᱢᱤᱫᱴᱟᱝ ᱜᱤᱫᱽᱨᱟᱹ ᱛᱤᱱᱟᱹᱜ ᱜᱮ, ᱚᱱᱟ ᱠᱚᱢ ᱥᱮ ᱠᱚᱢ ᱩᱱ ᱫᱚ 100 ᱴᱤ ᱜᱟᱱ ᱯᱩᱛᱷᱤ ᱫᱚ ᱦᱩᱭᱩᱜᱼᱟ ᱞᱤᱥᱴ ᱨᱮ ᱢᱮᱱᱟᱜᱼᱟ, ᱨᱮᱯᱷᱟᱨᱮᱱᱥ ᱵᱳᱭ ᱦᱤᱥᱟᱹᱵ᱾ ᱠᱤᱱᱛᱩ ᱢᱤᱫᱴᱟᱝ ᱟᱵᱚᱣᱟᱜ ᱡᱟᱦᱟᱸ ᱥᱟᱱᱛᱟᱲ ᱥᱚᱢᱟᱡᱽ ᱨᱮᱱᱟᱜ ᱤᱠᱳᱱᱚᱢᱤᱠ ᱠᱚᱢᱤᱴᱤ, ᱢᱟᱱᱮ ᱟᱵᱚᱣᱟᱜ ᱡᱟᱦᱟᱸ ᱠᱟᱱᱟ, ᱢᱟᱱᱮ ᱤᱠᱳᱱᱚᱢᱤᱠ ᱠᱚᱱᱰᱤᱥᱚᱱ ᱪᱮᱫ ᱵᱚ ᱞᱟᱹᱭᱟ, ᱵᱟ ᱚᱱᱟᱛᱮ ᱫᱷᱚᱱ ᱢᱩᱨᱟᱹᱭ ᱨᱮᱱᱟᱜ ᱡᱟᱦᱟᱸ ᱤᱭᱟᱹ ᱛᱟᱵᱚᱱ ᱠᱚᱱᱰᱤᱥᱚᱱ, ᱛᱚ ᱩᱱᱤ ᱢᱤᱫᱴᱟᱝ ᱜᱤᱫᱽᱨᱟᱹ ᱠᱚᱞᱮᱡᱽ ᱨᱮ ᱵᱷᱚᱨᱛᱤ ᱟᱠᱟᱱ ᱨᱮᱦᱚᱸ ᱩᱱᱤ ᱫᱚ 100 ᱴᱤ ᱯᱩᱛᱷᱤ ᱫᱚ ᱢᱟᱱᱮ ᱠᱤᱨᱤᱧ ᱫᱚ ᱟᱹᱰᱤ ᱢᱩᱥᱠᱤᱞ ᱜᱮᱭᱟ᱾ ᱥᱩᱛᱚᱨᱟᱝ ᱩᱱᱤ ᱞᱟᱹᱜᱤᱫ ᱦᱚᱸ ᱠᱤᱪᱷᱩ ᱪᱤᱱᱛᱟᱹ ᱵᱷᱟᱵᱽᱱᱟ ᱦᱩᱭᱩᱜᱼᱟ᱾ ᱱᱚᱝᱠᱟᱱ ᱚᱱᱚᱞᱤᱭᱟᱹ ᱠᱚ ᱢᱮᱱᱟᱜ ᱠᱚᱣᱟ, ᱢᱟᱥᱴᱟᱨ ᱠᱚ ᱢᱮᱱᱟᱜ ᱠᱚᱣᱟ, ᱯᱨᱚᱯᱷᱮᱥᱟᱨ ᱠᱚ ᱢᱮᱱᱟᱜ ᱠᱚᱣᱟ, ᱱᱚᱝᱠᱟᱱᱟᱜ ᱤᱧ ᱤᱭᱟᱹᱭᱟ ᱡᱟᱛᱮ ᱱᱩᱠᱩ ᱟᱵᱚᱨᱮᱱ ᱱᱩᱠᱩ ᱯᱟᱹᱴᱷᱩᱣᱟᱹ ᱠᱚ ᱛᱟᱛᱮ ᱚᱱᱟ 1 ᱠᱷᱚᱱᱟᱜ ᱱᱤᱛᱚᱜ ᱫᱚ ᱟᱢ ᱥᱟᱵ ᱫᱟᱲᱮᱭᱟᱜᱼᱟ ᱵᱤᱥᱥᱚᱵᱤᱫᱽᱫᱟᱞᱚᱭ ᱨᱮ ᱢᱟᱱᱮ ᱨᱤᱥᱟᱨᱪ ᱥᱠᱚᱞᱟᱨ ᱫᱷᱟᱹᱵᱤᱡ, ᱱᱩᱠᱩ ᱠᱚ ᱞᱟᱹᱜᱤᱫ, ᱱᱩᱠᱩ ᱠᱚ ᱵᱟᱠᱷᱨᱟ ᱡᱩᱫᱤ ᱠᱚᱢᱯᱮᱠᱴ ᱴᱟᱭᱤᱯ ᱯᱩᱛᱷᱤ ᱠᱤᱪᱷᱩ ᱠᱤᱪᱷᱩ ᱪᱷᱟᱯᱟᱜᱼᱟ, ᱛᱮᱦᱮᱧ ᱱᱚᱜᱼᱚᱭ ᱱᱚᱣᱟ ᱢᱚᱧᱪᱚ ᱠᱷᱚᱱᱟᱜ ᱢᱤᱫᱴᱟᱝ ᱱᱟᱯᱟᱭ ᱯᱩᱛᱷᱤ ᱩᱰᱟᱹᱣ ᱛᱟᱵᱚᱱᱟ, ᱡᱟᱦᱟᱸ ᱦᱩᱭᱩᱜ ᱠᱟᱱᱟ ᱢᱟᱫᱽᱫᱷᱚᱢᱤᱠ ᱠᱚ ᱮᱢ ᱞᱟᱹᱜᱤᱫ ᱩᱱᱠᱩ ᱠᱚᱣᱟᱜ ᱦᱩᱰᱤᱧ ᱠᱟᱱ ᱨᱮᱦᱚᱸ ᱡᱟᱦᱟᱸ ᱠᱟᱱ ᱨᱮᱦᱚᱸ ᱠᱚᱢ ᱥᱮ ᱠᱚᱢ ᱠᱤᱪᱷᱩ ᱢᱤᱫᱴᱷᱮᱱ ᱵᱟᱠᱚ ᱧᱟᱢᱮᱫ ᱨᱮᱦᱚᱸ, ᱥᱤᱞᱮᱵᱟᱥ ᱯᱩᱛᱷᱤ ᱵᱟᱠᱚ ᱧᱟᱢᱮᱫ ᱨᱮᱦᱚᱸ ᱥᱚᱢᱚᱭ ᱨᱮ, ᱢᱮᱱᱠᱷᱟᱱ ᱦᱩᱭᱩᱜ ᱠᱟᱱᱟ ᱡᱟᱦᱟᱸ ᱛᱤᱱᱟᱹᱜ ᱜᱟᱱ ᱱᱚᱣᱟ ᱢᱤᱫᱴᱟᱝ ᱟᱥᱟ ᱛᱟᱦᱮᱱᱟ ᱡᱮ ᱢᱟᱥᱴᱟᱨᱮ ᱛᱟᱦᱮᱱᱟ ᱥᱮ ᱵᱟᱭ ᱛᱟᱦᱮᱱᱟ ᱚᱱᱟ ᱠᱟᱛᱷᱟ ᱫᱚ ᱵᱟᱝ ᱠᱟᱱᱟ, ᱥᱠᱩᱞ ᱛᱟᱦᱮᱱᱟ ᱥᱮ ᱵᱟᱝ, ᱢᱮᱱᱠᱷᱟᱱ ᱡᱩᱫᱤ ᱯᱩᱛᱷᱤ ᱧᱟᱢᱟ ᱜᱤᱫᱽᱨᱟᱹ ᱫᱚ ᱠᱤᱱᱛᱩ ᱩᱱᱤ ᱫᱚ ᱟᱡ ᱛᱮᱜᱮ ᱨᱮᱦᱚᱸᱭ ᱯᱟᱲᱦᱟᱜ ᱜᱮᱭᱟ᱾ ᱢᱮᱱᱠᱷᱟᱱ ᱯᱩᱛᱷᱤ ᱜᱮ ᱡᱩᱫᱤ ᱩᱱᱤ ᱢᱮᱴᱮᱨᱤᱭᱟᱞ ᱜᱮ ᱡᱩᱫᱤ ᱩᱱᱤ ᱴᱷᱮᱱ ᱵᱟᱝ ᱛᱟᱦᱮᱱᱟ, ᱛᱟᱦᱚᱞᱮ ᱩᱱᱤ ᱜᱤᱫᱽᱨᱟᱹ ᱫᱚ ᱠᱟᱹᱡ ᱫᱚ ᱟᱹᱲᱤᱥᱮ ᱵᱩᱡᱷᱟᱹᱣᱟ, ᱵᱟᱹᱭ ᱵᱟᱹᱭ ᱛᱮ ᱞᱟᱹᱭᱟ ᱟᱫᱚ ᱱᱚᱣᱟ ᱛᱤᱧ ᱯᱟᱲᱦᱟᱣᱮᱱᱟ, ᱪᱮᱫ ᱤᱧ ᱪᱤᱠᱟᱹᱭᱟ ᱵᱟᱝ ᱪᱤᱠᱟᱹᱭᱟ, ᱮᱴᱟᱜ ᱨᱚᱠᱚᱢᱟᱜ ᱢᱤᱫᱴᱟᱝ ᱪᱤᱱᱛᱟᱹ ᱵᱷᱟᱵᱽᱱᱟ ᱦᱩᱭᱩᱜᱼᱟ᱾ ᱯᱚᱨᱚᱵᱚᱨᱛᱤ ᱠᱟᱞ ᱨᱮ ᱟᱵᱚᱣᱟᱜ ᱱᱚᱣᱟ ᱥᱟᱱᱛᱟᱞᱤ ᱢᱤᱰᱤᱭᱟᱢ ᱥᱮ ᱥᱟᱱᱛᱟᱞᱤ ᱱᱚᱣᱟ ᱥᱟᱵᱡᱮᱠᱴ ᱪᱮᱛᱟᱱ ᱨᱮ ᱡᱟᱦᱟᱸ ᱱᱤᱛᱚᱜ ᱯᱚᱥᱪᱤᱢ ᱵᱚᱝᱜᱚ ᱥᱚᱨᱠᱟᱨ ᱥᱮ ᱤᱱᱰᱤᱭᱟ ᱥᱚᱨᱠᱟᱨ ᱡᱟᱦᱟᱸ ᱛᱤᱱᱟᱹᱜ ᱥᱮᱱᱴᱨᱟᱞ ᱤᱭᱩᱱᱤᱵᱷᱟᱨᱥᱤᱴᱤ ᱜᱚᱴᱟ ᱜᱮ ᱢᱮᱱᱟᱜᱼᱟ, ᱱᱚᱜᱼᱚᱭ ᱵᱚᱱ ᱧᱮᱞ ᱮᱫᱟ ᱫᱨᱚᱯᱚᱫᱤ ᱢᱩᱨᱢᱩ ᱦᱚᱸ ᱟᱵᱚᱭᱤᱡ ᱨᱟᱥᱴᱨᱚᱯᱚᱛᱤ ᱢᱮᱰᱟᱢ ᱫᱨᱚᱯᱚᱫᱤ ᱢᱩᱨᱢᱩ ᱥᱚᱝᱵᱤᱫᱷᱟᱱᱮ ᱚᱞ ᱠᱮᱫᱟ, ᱚᱞᱪᱤᱠᱤ ᱛᱮᱠᱚ ᱚᱞ ᱠᱮᱫᱟ, ᱡᱚᱛᱚ ᱜᱮ ᱴᱷᱤᱠ ᱜᱮᱭᱟ, ᱚᱯᱷᱤᱥᱤᱭᱟᱞ ᱞᱮᱵᱮᱞ ᱴᱷᱤᱠ ᱜᱮᱭᱟ, ᱢᱮᱱᱠᱷᱟᱱ ᱠᱟᱹᱢᱤ ᱨᱮᱱᱟᱜ ᱚᱠᱟ ᱴᱷᱮᱱ ᱠᱚ ᱜᱮᱯᱚᱜ ᱠᱟᱱ ᱛᱟᱵᱚᱱᱟ, ᱡᱟᱨ ᱡᱚᱱᱱᱚ ᱜᱤᱫᱽᱨᱟᱹ ᱠᱚ ᱟᱹᱰᱤ ᱠᱚ ᱥᱟᱯᱷᱟᱨᱚᱜ ᱠᱟᱱᱟ᱾ ᱟᱫᱚ ᱜᱤᱫᱽᱨᱟᱹ ᱠᱚ ᱡᱩᱫᱤ ᱠᱚ ᱥᱟᱯᱷᱟᱨᱚᱜᱼᱟ, ᱛᱟᱦᱚᱞᱮ ᱩᱱᱠᱩᱣᱟᱜ ᱢᱚᱱᱮ ᱫᱚ ᱱᱮᱠᱥᱴ ᱡᱮᱱᱟᱨᱮᱥᱚᱱ ᱠᱤᱱᱛᱩ ᱚᱱᱮ ᱫᱚ ᱱᱟᱥᱮᱱᱟᱜ ᱨᱮᱦᱚᱸ ᱟᱹᱲᱤᱥᱮ ᱵᱩᱡᱷᱟᱹᱣ ᱛᱮ ᱵᱟᱹᱭ ᱵᱟᱹᱭ ᱛᱮ ᱱᱟᱥᱮ ᱫᱚᱠᱚ ᱠᱚᱢᱚᱜᱼᱟ᱾ ᱟᱫᱚ ᱚᱱᱠᱟᱱᱟᱜ ᱜᱷᱚᱴᱚᱱᱟ ᱟᱹᱣᱨᱤ ᱜᱷᱚᱴᱚᱜ ᱢᱟ, ᱚᱱᱟ ᱞᱟᱦᱟᱛᱮ ᱚᱞᱨᱮᱰᱤ ᱛᱮᱦᱮᱧ 20 ᱵᱚᱪᱷᱚᱨ ᱯᱟᱨᱚᱢ ᱟᱠᱟᱱᱟ ᱥᱟᱱᱛᱟᱞᱤ ᱨᱮ 8 ᱥᱤᱰᱩᱞ ᱨᱮ ᱨᱟᱠᱟᱵ ᱠᱟᱛᱮ, ᱛᱮᱦᱮᱧ 100 ᱵᱚᱪᱷᱚᱨ ᱵᱚᱱ ᱢᱟᱱᱟᱣ ᱮᱫᱟ ᱚᱞᱪᱤᱠᱤ ᱥᱠᱨᱤᱯᱴ ᱨᱮᱱᱟᱜ᱾ ᱢᱮᱱᱠᱷᱟᱱ ᱦᱩᱭᱩᱜ ᱠᱟᱱᱟ ᱜᱤᱫᱽᱨᱟᱹ ᱯᱟᱦᱴᱟ ᱡᱩᱫᱤ ᱵᱟᱝ ᱠᱟᱹᱢᱤᱜᱼᱟ, ᱟᱹᱰᱤ ᱞᱚᱜᱚᱱ ᱜᱮ ᱟᱹᱰᱤ ᱞᱚᱜᱚᱱ ᱜᱮ ᱟᱹᱰᱤ ᱡᱟᱭᱜᱟ ᱨᱮ, ᱟᱹᱰᱤ ᱥᱠᱩᱞ ᱨᱮ, ᱟᱹᱰᱤ ᱠᱚᱞᱮᱡᱽ ᱨᱮ ᱜᱤᱫᱽᱨᱟᱹ ᱠᱚ ᱠᱚᱢ ᱦᱤᱡᱩᱜᱼᱟ᱾ ᱱᱚᱣᱟ ᱫᱚ ᱦᱩᱭᱩᱜ ᱠᱟᱱᱟ, ᱱᱚᱣᱟ ᱫᱚ ᱵᱟᱥᱛᱚᱵ ᱪᱤᱛᱨᱚ ᱠᱟᱱᱟ᱾ ᱟᱫᱚ ᱵᱮᱥᱤ ᱠᱟᱛᱷᱟ ᱫᱚ ᱞᱟᱹᱭ ᱞᱮᱠᱷᱟᱱ ᱫᱚ ᱦᱩᱭᱩᱜ ᱠᱟᱱᱟ, ᱟᱞᱮ ᱫᱚ ᱠᱤᱨᱤᱧ ᱟᱹᱠᱷᱨᱤᱧ ᱪᱮᱛᱟᱱ ᱪᱮᱫ ᱞᱮᱠᱟ ᱞᱮ ᱞᱟᱹᱭᱟ? ᱟᱫᱚ ᱱᱚᱣᱟ ᱠᱚᱫᱚ ᱟᱵᱚᱨᱮᱱ ᱱᱩᱠᱩ ᱚᱱᱚᱞᱤᱭᱟᱹ ᱠᱚ ᱢᱮᱱᱟᱜ ᱠᱚᱣᱟ, ᱯᱨᱚᱯᱷᱮᱥᱟᱨ ᱠᱚ ᱢᱮᱱᱟᱜ ᱠᱚᱣᱟ, ᱥᱟᱢᱟᱝ ᱨᱮᱠᱚ ᱫᱩᱲᱩᱵ ᱟᱠᱟᱱᱟ, ᱟᱸᱡᱚᱢᱤᱭᱟᱹ ᱠᱚᱦᱚᱸ ᱢᱮᱱᱟᱜ ᱠᱚ ᱛᱟᱵᱚᱱᱟ᱾ ᱡᱟᱦᱟᱸ ᱥᱮᱫ ᱫᱚ ᱪᱤᱱᱛᱟᱹ ᱨᱮᱦᱚᱸ ᱵᱟᱝ ᱨᱮᱦᱚᱸ, ᱠᱚᱢ ᱥᱮ ᱠᱚᱢ ᱥᱴᱟᱰᱤ ᱞᱮᱵᱮᱞ ᱥᱮᱫ ᱡᱟᱹᱥᱛᱤ ᱠᱟᱭᱛᱮ ᱪᱤᱱᱛᱟᱹᱭ ᱛᱟᱵᱚᱱ ᱯᱮ, ᱵᱳᱭ ᱠᱚ ᱪᱷᱟᱯᱟᱭ ᱛᱟᱵᱚᱱ ᱯᱮ, ᱵᱳᱭ ᱠᱚ ᱠᱤᱨᱤᱧ ᱟᱹᱠᱷᱨᱤᱧ ᱨᱮᱱᱟᱜ ᱵᱮᱵᱚᱥᱛᱷᱟᱭ ᱛᱟᱵᱚᱱ ᱯᱮ, ᱡᱟᱛᱮ ᱜᱮ ᱜᱤᱫᱽᱨᱟᱹ ᱟᱞᱚ ᱠᱚ ᱮᱴᱠᱮᱴᱚᱬᱮᱜ ᱢᱟ ᱛᱟᱭᱚᱢ ᱫᱟᱨᱟᱢ ᱨᱮ᱾ ᱚᱱᱟ ᱠᱚ ᱞᱟᱹᱭ ᱠᱟᱛᱮ ᱜᱮ ᱤᱧ ᱫᱚ ᱛᱮᱦᱮᱧᱟᱜ ᱱᱚᱣᱟ ᱟᱨ ᱢᱤᱫ ᱫᱷᱟᱣ ᱛᱮᱦᱮᱧ ᱱᱚᱰᱮ ᱟᱵᱚᱨᱮᱱ ᱢᱮᱱᱟᱭᱟ, ᱱᱚᱰᱮ ᱰᱤᱮᱢ ᱥᱟᱦᱮᱵᱽ ᱢᱮᱱᱟᱭᱟ, ᱢᱟᱨᱥᱟᱞ ᱴᱩᱰᱩ ᱢᱮᱱᱟᱭᱟ, ᱱᱚᱰᱮ ᱜᱳᱨᱟᱪᱟᱸᱫᱽ ᱵᱤᱨᱫᱟᱹ ᱢᱮᱱᱟᱭᱟ, ᱱᱚᱰᱮ ᱢᱩᱨᱢᱩ ᱢᱮᱱᱟᱜ ᱠᱚᱣᱟ, ᱥᱟᱢᱟᱝ ᱨᱮ ᱟᱭᱢᱟ ᱦᱚᱲ ᱯᱮ ᱟᱸᱡᱚᱢᱮᱫ ᱛᱟᱵᱚᱱᱟ᱾ ᱛᱚ ᱡᱟᱭᱦᱳᱠ, ᱱᱚᱣᱟ ᱠᱚ ᱞᱟᱹᱭ ᱠᱟᱛᱮ ᱜᱮ ᱟᱨ ᱢᱤᱫ ᱫᱷᱟᱣ ᱥᱟᱱᱟᱢ ᱠᱚ ᱡᱚᱦᱟᱨ ᱮᱢ ᱠᱟᱛᱮ ᱤᱧᱟᱹᱜ ᱵᱚᱠᱛᱚᱵᱵᱚ ᱫᱚ ᱱᱚᱰᱮ ᱜᱤᱧ ᱪᱟᱵᱟᱭᱟ᱾ ᱥᱟᱸᱜᱮ ᱥᱟᱨᱦᱟᱣ ᱵᱟᱲᱟᱭ ᱦᱚᱪᱚ ᱦᱩᱭᱩᱜ ᱠᱟᱱᱟ ᱟᱹᱰᱤ ᱢᱟᱱᱚᱛᱟᱱ ᱠᱟᱞᱤᱯᱚᱫᱚ ᱦᱮᱢᱵᱨᱚᱢ ᱜᱚᱢᱠᱮ, ᱡᱟᱦᱟᱸᱭ ᱫᱚ ᱢᱟᱨᱥᱟᱞ ᱵᱟᱢᱮ ᱨᱮᱱ ᱠᱚᱨᱱᱚᱫᱷᱟᱨ ᱠᱟᱱᱟᱭ᱾ ᱥᱟᱱᱛᱟᱲᱤ ᱯᱟᱹᱨᱥᱤ ᱥᱟᱶᱦᱮᱫ ᱢᱤᱫ ᱡᱟᱭᱜᱟ ᱠᱷᱚᱱ ᱟᱨ ᱢᱤᱫ ᱡᱟᱭᱜᱟ, ᱢᱤᱫ ᱛᱷᱚᱠ ᱠᱷᱚᱱ ᱟᱨ ᱢᱤᱫ ᱛᱷᱚᱠ, ᱡᱟᱦᱟᱸᱭ ᱫᱚ ᱵᱷᱟᱨᱚᱛ ᱫᱤᱥᱚᱢ ᱨᱮᱱ ᱥᱟᱱᱛᱟᱲ ᱠᱚᱣᱟᱜ ᱯᱩᱛᱷᱤ ᱯᱚᱛᱚᱵ ᱨᱮᱱᱟᱜ ᱪᱟᱦᱤᱫᱟᱭ ᱯᱩᱨᱩᱱ ᱫᱟᱲᱮ ᱛᱟᱵᱚᱱ ᱠᱟᱱᱟ, ᱟᱹᱠᱷᱨᱤᱧ ᱛᱟᱞᱟᱛᱮ, ᱯᱟᱵᱽᱞᱤᱥ ᱛᱟᱞᱟᱛᱮ᱾ ᱚᱱᱮ ᱚᱱᱠᱟᱱᱤᱡ ᱟᱵᱚ ᱥᱟᱢᱟᱝ ᱨᱮ ᱢᱤᱫᱴᱟᱝ ᱫᱟᱢᱟᱱ ᱚᱠᱛᱚ ᱮᱢ ᱠᱟᱛᱮ ᱫᱟᱢᱟᱱ ᱠᱟᱛᱮ ᱟᱬᱛᱤᱭᱟᱜ ᱵᱚᱱ ᱫᱚ ᱟᱹᱰᱤ ᱟᱹᱰᱤ ᱥᱟᱨᱦᱟᱣ ᱜᱮ᱾ ᱟᱨᱦᱚᱸ ᱮᱛᱚᱦᱚᱵᱚᱜ ᱠᱟᱱᱟ ᱚᱱᱚᱬᱦᱮ ᱟᱠᱷᱲᱟ᱾ ᱤᱧ ᱫᱚ ᱥᱟᱱᱛᱟᱲᱤ ᱛᱮᱧ ᱜᱚᱨᱚᱵᱽ ᱡᱚᱝ, ᱤᱧ ᱫᱚ ᱥᱟᱱᱛᱟᱲ ᱞᱟᱹᱭ ᱛᱤᱧ ᱜᱚᱨᱚᱵᱽ ᱡᱚᱝ, ᱤᱧ ᱫᱚ ᱥᱟᱱᱛᱟᱲ ᱨᱚᱲ ᱛᱤᱧ ᱨᱟᱹᱥᱠᱟᱹ ᱡᱚᱝ, ᱤᱧ ᱫᱚ ᱥᱟᱶᱛᱟ ᱥᱟᱶᱛᱟ ᱨᱮᱜᱮ ᱜᱩᱡᱩᱜ ᱥᱟᱱᱟᱧ, ᱤᱧᱟᱹᱜ ᱡᱟᱝ ᱡᱮᱞ ᱥᱟᱱᱟᱢ ᱥᱟᱱᱛᱟᱲ ᱠᱚᱜ ᱢᱟ, ᱤᱧᱟᱹᱜ ᱡᱤᱣᱤ ᱨᱮᱱᱟᱜ ᱢᱩᱪᱟᱹᱫ ᱨᱚᱲ ᱥᱟᱱᱛᱟᱲᱤ ᱦᱩᱭ ᱠᱚᱜ ᱢᱟ᱾ ᱦᱳᱭ, ᱟᱵᱚ ᱫᱚ ᱥᱟᱱᱛᱟᱲ ᱦᱚᱲ, ᱟᱵᱚᱣᱟᱜ ᱥᱟᱱᱛᱟᱲᱤ ᱯᱟᱹᱨᱥᱤ, ᱥᱟᱱᱛᱟᱲᱤ ᱥᱟᱶᱦᱮᱫ ᱦᱟᱨᱟ ᱵᱩᱨᱩᱜ ᱢᱟ ᱫᱟᱞ ᱠᱮᱫᱟᱞᱮ, ᱚᱱᱟ ᱞᱟᱹᱜᱤᱫ ᱜᱮ ᱱᱚᱣᱟ ᱛᱮᱦᱮᱧ ᱵᱟᱸᱠᱩᱲᱟ ᱵᱳᱭ ᱢᱮᱞᱟ ᱨᱮᱱᱟᱜ ᱥᱟᱱᱛᱟᱲᱤ ᱥᱟᱶᱦᱮᱫ ᱟᱠᱷᱲᱟ ᱨᱮᱵᱚᱱ ᱥᱚᱦᱚᱨ ᱥᱮᱴᱮᱨ ᱟᱠᱟᱱᱟ᱾ ᱟᱨᱦᱚᱸ ᱦᱩᱭᱩᱜ ᱠᱟᱱᱟ, ᱵᱚᱨᱮᱱ ᱵᱟᱹᱵᱩ ᱡᱟᱦᱟᱸ ᱢᱤᱫᱴᱟᱝ ᱟᱨᱡᱤ ᱥᱟᱠᱟᱢ ᱥᱳᱭ ᱪᱟᱞᱟᱜ ᱠᱟᱱᱟ, ᱚᱱᱟ ᱡᱚᱛᱚ ᱦᱚᱲ ᱴᱷᱮᱱ ᱵᱟᱝ ᱪᱟᱞᱟᱣ ᱠᱟᱱᱟ, ᱚᱱᱟ ᱞᱚᱜᱚᱱ ᱥᱳᱭ ᱦᱚᱪᱚᱭ ᱛᱟᱵᱚᱱ ᱯᱮ ᱟᱨ ᱱᱚᱛᱮ ᱢᱚᱧᱪᱚ ᱥᱮᱫ ᱟᱹᱜᱩᱭ ᱛᱟᱵᱚᱱ ᱯᱮ᱾ ᱱᱤᱛᱚᱜ ᱚᱱᱚᱬᱦᱮ ᱟᱠᱷᱲᱟ᱾ ᱯᱳᱭᱞᱳ ᱨᱮ ᱚᱱᱚᱬᱦᱮ ᱞᱟᱹᱭ ᱟᱵᱚᱱᱟ ᱵᱟᱸᱠᱩᱲᱟ ᱤᱭᱩᱱᱤᱵᱷᱟᱨᱥᱤᱴᱤ ᱨᱮᱱ ᱢᱤᱫ ᱢᱟᱹᱭ ᱥᱩᱥᱢᱤᱛᱟ ᱢᱟᱱᱰᱤ᱾ ᱥᱩᱥᱢᱤᱛᱟ ᱢᱟᱹᱭ, ᱫᱮᱞᱟ ᱮᱱᱠᱷᱟᱱ ᱟᱢᱟᱜ ᱚᱱᱚᱬᱦᱮ᱾ ᱟᱨ ᱦᱩᱭᱩᱜ ᱠᱟᱱᱟ ᱫᱚᱢᱮ ᱢᱟᱨᱟᱝ ᱚᱱᱚᱬᱦᱮ ᱫᱚ ᱵᱟᱝ, ᱡᱟᱦᱟᱸ ᱞᱮᱠᱟ ᱞᱟᱹᱭ ᱦᱩᱭ ᱞᱮᱱᱟ 20 ᱠᱷᱚᱱ 25 ᱞᱟᱭᱤᱱ, ᱚᱱᱠᱟᱱᱟᱜ ᱚᱱᱚᱬᱦᱮ ᱜᱮ ᱞᱟᱹᱭ ᱛᱟᱵᱚᱱ ᱯᱮ᱾ ᱚᱱᱟ ᱛᱟᱭᱚᱢ ᱫᱚ ᱥᱟᱯᱲᱟᱣ ᱛᱟᱦᱮᱱᱟ ᱱᱚᱨᱮᱱᱫᱨᱚᱱᱟᱛᱷ ᱦᱟᱸᱥᱫᱟ, ᱨᱟᱱᱤᱵᱟᱸᱫᱷ ᱠᱷᱚᱱ, ᱡᱟᱦᱟᱸᱭ ᱥᱚᱦᱚᱨ ᱥᱮᱴᱮᱨ ᱠᱟᱱ ᱛᱟᱵᱚᱱᱟ᱾ ᱱᱚᱣᱟ ᱛᱮᱞᱢᱮᱞ ᱟᱠᱷᱲᱟ ᱨᱮ ᱦᱮᱡ ᱥᱮᱴᱮᱨ ᱟᱠᱟᱱ ᱱᱮᱣᱛᱟ ᱯᱮᱲᱟ ᱠᱚ, ᱤᱧ ᱯᱟᱦᱴᱟ ᱠᱷᱚᱱᱟᱜ ᱜᱩᱱ ᱢᱟᱱᱟᱣ ᱟᱨ ᱜᱚᱰ ᱡᱚᱦᱟᱨ ᱤᱧ ᱪᱟᱞ ᱮᱫᱟ᱾ ᱟᱨ ᱚᱱᱟ ᱛᱟᱭᱚᱢ ᱤᱧ ᱚᱱᱚᱬᱦᱮᱧ ᱞᱟᱹᱭ ᱮᱛᱚᱦᱚᱵ ᱮᱫᱟ᱾ ᱚᱱᱚᱬᱦᱮ ᱨᱮᱭᱟᱜ ᱧᱩᱛᱩᱢ ᱫᱚ ᱡᱩᱢᱤᱫ᱾ ᱯᱷᱩᱨᱜᱟᱹᱞ ᱫᱤᱥᱚᱢ ᱨᱮ ᱛᱮᱦᱮᱧ ᱠᱷᱮᱨᱣᱟᱞᱟᱜ ᱚᱠᱟ ᱦᱟᱞᱚᱛ? ᱵᱩᱡᱽ ᱠᱟᱛᱮ ᱦᱚᱸ ᱵᱟᱵᱚᱱ ᱵᱩᱡᱷᱟᱹᱣᱟ᱾ ᱢᱟᱞᱚᱴᱚᱜ ᱠᱟᱱ ᱢᱟᱹᱱ ᱢᱟᱹᱱᱢᱤ᱾ ᱩᱛᱱᱟᱹᱣ ᱧᱩᱢ ᱠᱟᱛᱮ ᱠᱷᱮᱨᱣᱟᱞ ᱠᱚ ᱞᱟᱜᱟ ᱦᱚᱪᱚᱜ ᱠᱟᱱᱟ᱾ ᱮᱱᱦᱚᱸ ᱠᱷᱮᱨᱣᱟᱞ ᱩᱠᱩᱨ ᱵᱚᱱ ᱦᱩᱫᱤᱥᱚᱜ ᱠᱟᱱᱟ? ᱵᱟᱵᱚᱱ ᱩᱭᱦᱟᱹᱨ ᱟᱹᱪᱩᱨ ᱫᱟᱲᱮᱭᱟᱜ ᱠᱟᱱᱟ᱾ ᱪᱷᱟᱹᱛᱤᱠᱟᱜ ᱚᱨᱥᱚᱝ ᱛᱮᱵᱚᱱ ᱚᱨᱥᱚᱝᱚᱜ ᱠᱟᱱᱟ᱾ ᱱᱟᱱᱟ ᱦᱩᱱᱟᱹᱨ ᱨᱟᱡᱽᱟᱹᱨᱤ ᱨᱚᱝ ᱛᱮᱠᱚ ᱨᱚᱝᱮᱫ ᱵᱚᱱᱟ᱾ ᱥᱟᱹᱨᱤ ᱥᱟᱨᱱᱟ ᱞᱟᱹᱭᱛᱮ ᱠᱷᱮᱨᱣᱟᱞ ᱠᱚ ᱵᱷᱮᱜᱟᱨᱮᱫ ᱵᱚᱱᱟ᱾ ᱠᱷᱮᱨᱣᱟᱞ, ᱟᱢᱛᱮ ᱟᱢ ᱠᱚᱭᱚᱜ ᱟᱹᱪᱩᱨ ᱢᱮ᱾ ᱚᱠᱟ ᱢᱩᱦᱤᱢ ᱨᱮ ᱟᱢᱟᱜ ᱥᱟᱶᱛᱟ? ᱩᱭᱦᱟᱹᱨ ᱟᱹᱪᱩᱨ ᱢᱮ᱾ ᱠᱷᱮᱨᱣᱟᱞ ᱡᱩᱫᱤ ᱱᱤᱠᱩᱧᱡᱽ ᱠᱷᱚᱱᱮᱢ ᱫᱩᱜᱚᱜ ᱠᱷᱟᱱ, ᱥᱟᱶᱛᱟ ᱨᱮᱱ ᱢᱟᱹᱱᱢᱤ ᱠᱚ ᱵᱟᱧᱪᱟᱣ ᱥᱟᱱᱟᱢ ᱠᱷᱟᱱ, ᱠᱷᱮᱨᱣᱟᱞ ᱠᱚ ᱩᱫᱩᱜ ᱟᱠᱚ ᱢᱮ ᱱᱚᱣᱟ ᱵᱮᱵᱟᱹᱲᱤᱡ ᱪᱤᱛᱟᱹᱨ᱾ ᱦᱟᱛᱟᱣ ᱟᱵᱚ ᱡᱩᱢᱤᱫ ᱠᱟᱛᱮ ᱱᱚᱣᱟ ᱨᱮᱱᱟᱜ ᱡᱚᱛᱷᱟᱛ ᱵᱤᱪᱟᱹᱨ᱾ ᱡᱩᱢᱤᱫ ᱵᱮᱜᱚᱨ ᱵᱟᱝ ᱦᱩᱭᱩᱜᱼᱟ ᱟᱵᱚᱣᱟᱜ ᱥᱟᱨᱵᱷᱟᱨ᱾ ᱚᱠᱚᱭ ᱦᱚᱸ ᱵᱟᱭ ᱦᱟᱛᱟᱣᱟ ᱟᱢᱟᱜ ᱵᱷᱟᱨᱟᱵᱷᱟᱨ᱾ ᱡᱩᱢᱤᱫ ᱜᱮ ᱛᱟᱵᱚ ᱟᱵᱚᱣᱟᱜ ᱥᱟᱭᱟᱝ ᱫᱟᱲᱮ᱾ ᱥᱚᱨᱠᱟᱨ ᱮᱢᱚᱜ ᱛᱮ ᱦᱩᱭᱩᱜ ᱛᱟᱭᱟ ᱟᱵᱚ ᱠᱷᱮᱨᱣᱟᱞ ᱧᱩᱛᱩᱢ ᱪᱚᱲᱮ᱾ ᱡᱚᱦᱟᱨ᱾ ᱟᱭᱢᱟ ᱥᱟᱨᱦᱟᱣ ᱢᱟᱹᱭ ᱥᱩᱥᱢᱤᱛᱟ ᱢᱟᱱᱰᱤ᱾ ᱱᱤᱭᱟᱹ ᱛᱟᱭᱚᱢ ᱫᱚᱧ ᱫᱮᱞᱟᱣᱟᱭᱟ ᱟᱨ ᱢᱤᱫ ᱚᱱᱚᱬᱦᱤᱭᱟᱹ ᱱᱚᱨᱮᱱᱫᱨᱚᱱᱟᱛᱷ ᱦᱟᱸᱥᱫᱟ, ᱨᱟᱱᱤᱵᱟᱸᱫᱷ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱥᱚᱱᱚᱛ ᱫᱩᱞᱟᱹᱲ᱾ ᱤᱧᱟᱹᱜ ᱚᱱᱚᱬᱦᱮ ᱨᱮᱱᱟᱜ ᱧᱩᱛᱩᱢ ᱚᱱᱚᱬᱦᱮ᱾ ᱚᱱᱚᱬᱦᱤᱭᱟᱹ ᱤᱧ ᱜᱮ ᱱᱚᱨᱮᱱᱫᱨᱚᱱᱟᱛᱷ ᱦᱟᱸᱥᱫᱟ᱾ ᱥᱟᱶᱛᱟ ᱨᱮᱱᱟᱜ ᱠᱟᱛᱷᱟ ᱩᱭᱦᱟᱹᱨ ᱠᱟᱛᱮ ᱦᱚᱠ ᱟᱹᱭᱫᱟᱹᱨ ᱥᱚᱞᱚᱢ ᱞᱚᱴᱚᱢᱚᱜ ᱠᱟᱱᱛᱮ ᱨᱟᱨᱟᱜ ᱠᱟᱱᱟ ᱥᱚᱥᱱᱚᱜ ᱥᱟᱶᱛᱟ, ᱨᱟᱡᱽᱟᱹᱨᱤ ᱨᱟᱡᱚᱴ ᱯᱷᱟᱶᱛᱟ᱾ ᱢᱟᱹᱞᱪᱷᱟᱹᱜ ᱠᱟᱱ ᱵᱚᱭᱦᱟ ᱫᱩᱞᱟᱹᱲ, ᱡᱩᱨᱤ ᱯᱟᱹᱨᱤ ᱥᱟᱶᱛᱮ ᱜᱟᱛᱮ ᱫᱩᱞᱟᱹᱲ᱾ ᱫᱤᱥᱚᱢ ᱫᱚ ᱦᱚᱞᱪᱚᱞ, ᱢᱟᱹᱱᱢᱤ ᱠᱚ ᱦᱚᱨᱤ ᱵᱤᱠᱚᱞ᱾ ᱚᱱᱚᱞᱤᱭᱟᱹᱣᱟᱜ ᱢᱚᱱᱮ ᱵᱟᱝ ᱛᱷᱤᱨ ᱛᱟᱦᱮᱱ, ᱥᱟᱶᱛᱟ ᱨᱮ ᱧᱮᱞᱚᱜ ᱠᱟᱱ ᱥᱟᱹᱨᱤ ᱠᱟᱛᱷᱟ ᱯᱟᱞᱮᱱ᱾ ᱜᱟᱨᱟᱭ ᱚᱱᱚᱞᱤᱭᱟᱹᱣᱟᱜ ᱠᱚᱞᱚᱢ, ᱡᱷᱟᱞᱠᱟᱣ ᱨᱟᱠᱟᱵ ᱜᱚᱫᱚᱜᱼᱟ ᱡᱷᱟᱨᱱᱟ ᱱᱚᱱᱚᱞ᱾ ᱢᱟᱹᱱᱢᱤ ᱡᱤᱭᱚᱱ ᱨᱮᱱᱟᱜ ᱥᱟᱹᱨᱤ ᱚᱬᱦᱮ, ᱚᱱᱚᱞᱤᱭᱟᱹ ᱜᱟᱜ ᱜᱟᱵᱟᱱᱟᱭ ᱚᱱᱚᱬᱦᱮ᱾ ᱡᱚᱦᱟᱨ᱾ ᱟᱭᱢᱟ ᱥᱟᱨᱦᱟᱣ ᱢᱟᱱᱚᱛᱟᱱ ᱱᱚᱨᱮᱱᱫᱨᱚ ᱦᱟᱸᱥᱫᱟ᱾ ᱱᱤᱭᱟᱹ ᱛᱟᱭᱚᱢ ᱫᱮᱞᱟᱣᱭᱟ ᱟᱨ ᱢᱤᱫ ᱯᱩᱨᱩᱫᱷᱩᱞ ᱚᱱᱚᱬᱦᱤᱭᱟᱹ ᱢᱟᱱᱚᱛᱟᱱ ᱱᱤᱥᱤᱛ ᱠᱩᱢᱟᱨ ᱦᱮᱢᱵᱨᱚᱢ, ᱟᱹᱰᱤ ᱥᱟᱺᱜᱤᱧ ᱯᱟᱛᱨᱚ ᱥᱟᱦᱮᱵ ᱠᱷᱚᱱ ᱥᱮᱴᱮᱨ ᱟᱠᱟᱱ ᱛᱟᱵᱚᱱᱟ᱾ ᱢᱟᱱᱚᱛᱟᱱ ᱱᱤᱥᱤᱛ ᱠᱩᱢᱟᱨ ᱦᱮᱢᱵᱨᱚᱢ᱾ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱠᱟᱹᱢᱤ ᱜᱮ ᱥᱟᱹᱱᱟᱹᱧ᱾ ᱩᱠᱩᱫ ᱵᱩᱠᱩᱛᱤᱧ ᱫᱩᱠᱩᱫ ᱡᱤᱭᱟᱹᱞᱤ, ᱫᱩᱫᱩ ᱦᱩᱠ ᱫᱚ ᱵᱟᱝ ᱠᱟᱹᱱᱟᱹᱧ᱾ ᱞᱮᱞᱮᱸᱜᱮᱡ ᱡᱮᱸᱜᱮᱫ ᱫᱷᱟᱹᱨᱛᱤ ᱨᱮ ᱛᱟᱞᱟᱨᱮ ᱡᱟᱭᱡᱩᱜᱽ ᱛᱟᱦᱮᱱ ᱥᱟᱹᱱᱟᱹᱧ᱾ ᱨᱮᱸᱜᱮᱡ ᱞᱤᱪᱟᱹᱲ ᱞᱮᱝᱲᱚᱡ ᱪᱮᱛᱟᱱ ᱡᱟᱦᱟᱸ ᱨᱮ ᱱᱟᱦᱟᱪᱟᱨ ᱧᱮᱞᱟᱹᱧ, ᱛᱤᱞᱠᱟᱹ ᱵᱤᱨᱥᱟᱹ ᱥᱤᱫᱩ ᱠᱟᱹᱱᱦᱩ ᱞᱮᱠᱟᱜᱮ ᱤᱧ ᱫᱚ ᱞᱟᱹᱲᱦᱟᱹᱭ ᱥᱟᱹᱱᱟᱹᱧ᱾ ᱠᱚᱵᱤ ᱜᱩᱨᱩ ᱨᱟᱢᱪᱟᱸᱫᱽ ᱞᱮᱠᱟᱜᱮ ᱤᱧ ᱢᱟᱹᱱᱢᱤ ᱪᱮᱸᱜᱷᱟᱣ ᱥᱮᱨᱮᱧᱟᱹᱧ᱾ ᱚᱞ ᱜᱩᱨᱩ ᱯᱚᱱᱰᱤᱛ ᱨᱟᱹᱜᱷᱩ ᱞᱮᱠᱟᱜᱮ ᱤᱧ ᱯᱟᱹᱨᱥᱤ ᱡᱤᱭᱟᱹᱲᱟᱜ ᱚᱞ ᱚᱞᱤᱧ᱾ ᱵᱟᱵᱟ ᱥᱟᱦᱮᱵᱽ ᱯᱤᱪᱷᱟᱹᱛᱮ ᱱᱟᱪᱟᱨᱟ ᱤᱧ ᱦᱚᱠ ᱦᱤᱛ ᱚᱞ ᱢᱟ ᱥᱟᱹᱱᱟᱹᱧ᱾ ᱫᱷᱟᱹᱨᱛᱤ ᱨᱮ ᱵᱟᱧᱪᱟᱣ ᱛᱟᱦᱮᱱ ᱞᱮᱠᱟ ᱞᱟᱠᱪᱟᱨ ᱟᱹᱱᱟᱹᱨᱤ ᱛᱚᱞᱟᱹᱧ᱾ ᱥᱩᱥᱟᱹᱨ ᱠᱟᱹᱢᱤ ᱫᱚ ᱠᱟᱡᱩᱠᱤᱧ ᱠᱟᱹᱢᱤ, ᱟᱹᱲᱤᱥ ᱛᱮ ᱟᱞᱚᱯᱮ ᱢᱟᱹᱱᱟᱹᱧ᱾ ᱫᱟᱲᱮ ᱵᱟᱝ ᱫᱟᱲᱮ ᱤᱧᱟᱹᱧ ᱵᱟᱲᱟᱭᱟ, ᱤᱧ ᱢᱟᱛᱚ ᱠᱟᱹᱢᱤ ᱜᱮ ᱥᱟᱹᱱᱟᱹᱧ᱾ ᱡᱚᱦᱟᱨ᱾ ᱟᱹᱰᱤ ᱢᱚᱡᱽ ᱚᱱᱚᱬᱦᱮ ᱵᱚᱱ ᱟᱸᱡᱚᱢ ᱠᱮᱫᱟ᱾ ᱚᱱᱚᱬᱦᱮ ᱟᱸᱡᱚᱢᱟᱫ ᱵᱚᱱᱟ ᱟᱹᱰᱤ ᱢᱟᱱᱚᱛᱟᱱ ᱱᱤᱥᱤᱛ ᱠᱩᱢᱟᱨ ᱦᱮᱢᱵᱨᱚᱢ᱾ ᱱᱩᱭ ᱱᱤᱥᱤᱛ ᱠᱩᱢᱟᱨ ᱦᱮᱢᱵᱨᱚᱢ ᱫᱚ ᱟᱹᱰᱤ ᱜᱟᱹᱠᱷᱩᱲᱟᱱ ᱚᱱᱚᱬᱦᱤᱭᱟᱹ ᱠᱟᱱᱟᱭ, ᱡᱟᱦᱟᱸᱭ ᱫᱚ ᱢᱤᱫ ᱚᱠᱛᱚ ᱩᱱᱤᱭᱟᱜ ᱚᱱᱚᱬᱦᱮ ᱯᱟᱲᱦᱟᱣ ᱠᱟᱛᱮ ᱦᱚᱲᱢᱚ ᱥᱤᱨᱥᱤᱨᱮ ᱵᱩᱡᱷᱟᱹᱜ ᱠᱟᱱ ᱛᱟᱦᱮᱱᱟ᱾ ᱟᱹᱰᱤ ᱫᱤᱱ ᱯᱚᱨᱮ ᱱᱚᱝᱠᱟ ᱢᱤᱫᱴᱟᱝ ᱟᱠᱷᱲᱟ ᱨᱮ ᱥᱚᱦᱚᱨ ᱥᱮᱴᱮᱨ ᱟᱠᱟᱱᱟᱭ᱾ ᱩᱱᱤ ᱦᱚᱲᱢᱚ ᱨᱮ ᱢᱤᱫᱴᱟᱝ ᱟᱹᱰᱤ ᱢᱟᱨᱟᱝ ᱚᱯᱟᱨᱮᱥᱚᱱ ᱦᱩᱭ ᱟᱠᱟᱱ ᱛᱟᱭᱟ᱾ ᱮᱱᱛᱮ ᱨᱮᱦᱚᱸ ᱢᱤᱫᱴᱟᱝ ᱚᱱᱚᱬᱦᱮ ᱟᱠᱷᱲᱟ ᱨᱮ ᱫᱮᱞᱟᱭ ᱧᱟᱢ ᱠᱮᱫ ᱥᱟᱶ ᱥᱟᱶᱛᱮ ᱡᱤᱣᱤ ᱪᱟᱞᱟᱣᱮᱱ, ᱦᱚᱲᱢᱚ ᱪᱟᱞᱟᱣᱮᱱ, ᱮᱱᱦᱚᱸ ᱪᱟᱞᱟᱜ ᱜᱮᱭᱟ ᱚᱱᱚᱬᱦᱮ ᱟᱠᱷᱲᱟ᱾ ᱱᱚᱣᱟ ᱢᱚᱱᱮ ᱨᱤᱠᱤᱲ ᱠᱟᱛᱮ ᱩᱱᱤ ᱱᱚᱰᱮ ᱥᱚᱦᱚᱨ ᱥᱮᱴᱮᱨ ᱠᱟᱱᱟ᱾ ᱩᱱᱤ ᱟᱹᱰᱤ ᱜᱟᱹᱠᱷᱩᱲᱟᱱ ᱚᱱᱚᱬᱦᱤᱭᱟᱹ ᱧᱩᱛᱩᱢ ᱛᱮ ᱡᱳᱨ ᱢᱤᱫ ᱫᱷᱟᱣ ᱛᱤ ᱛᱷᱟᱭᱚ ᱛᱟᱵᱚᱱ ᱯᱮᱥᱮ᱾ ᱥᱟᱱᱟᱢ ᱠᱚ ᱟᱭᱢᱟ ᱥᱟᱨᱦᱟᱣ᱾ ᱱᱤᱛᱚᱜ ᱫᱚᱧ ᱫᱮᱞᱟᱣᱟᱭᱟ ᱟᱨ ᱢᱤᱫ ᱚᱱᱚᱬᱦᱤᱭᱟᱹ ᱢᱟᱹᱭ ᱢᱚᱱᱤᱠᱟ ᱦᱟᱸᱥᱫᱟ, ᱨᱟᱭᱯᱩᱨ ᱠᱷᱚᱱ ᱦᱮᱡ ᱟᱠᱟᱱᱟ᱾ ᱢᱚᱱᱤᱠᱟ ᱦᱟᱸᱥᱫᱟ, ᱨᱟᱭᱯᱩᱨ᱾ ᱱᱚᱰᱮ ᱥᱮᱴᱮᱨ ᱟᱠᱟᱱ ᱢᱟᱨᱟᱝ ᱠᱚᱫᱚ ᱤᱧᱟᱹᱜ ᱢᱟᱹᱱ ᱡᱚᱦᱟᱨ ᱟᱨ ᱦᱩᱰᱤᱧ ᱠᱚᱫᱚ ᱤᱧᱟᱹᱜ ᱥᱚᱦᱟᱜ ᱫᱩᱞᱟᱹᱲ᱾ ᱤᱧ ᱢᱤᱫᱴᱮᱱ ᱟᱹᱰᱤ ᱦᱩᱰᱤᱧ ᱚᱱᱚᱬᱦᱮᱧ ᱯᱟᱲᱦᱟᱣ ᱟᱸᱡᱚᱢ ᱵᱚᱱᱟ᱾ ᱚᱱᱚᱬᱦᱮ ᱨᱮᱭᱟᱜ ᱧᱩᱛᱩᱢ ᱫᱚ ᱛᱤᱨᱞᱟᱹ ᱫᱚᱦᱚᱭ ᱛᱟᱢ ᱩᱯᱨᱩᱢ᱾ ᱛᱤᱨᱞᱟᱹ ᱜᱷᱟᱨᱚᱸᱡᱽ ᱥᱚᱝᱥᱟᱨ ᱠᱩᱞᱩᱯ ᱠᱟᱹᱴᱷᱤ, ᱟᱢ ᱫᱚ ᱠᱟᱱᱟᱢ ᱡᱮᱜᱮᱛ ᱜᱷᱟᱨᱚᱸᱡᱽ ᱨᱮᱱ ᱡᱟᱱᱟᱢ ᱫᱟᱛᱟ᱾ ᱟᱢᱟᱜ ᱩᱯᱨᱩᱢ ᱟᱢ ᱫᱚ ᱫᱚᱦᱚᱭ ᱛᱟᱢ᱾ ᱜᱷᱩᱨᱞᱟᱹᱣ ᱵᱷᱟᱱᱰᱚ ᱞᱮᱠᱟ ᱜᱷᱩᱨᱞᱟᱹᱣ ᱟᱹᱪᱩᱨᱚᱜ ᱵᱟᱹᱲᱤᱡ ᱥᱚᱥᱱᱚᱜ ᱵᱷᱟᱱᱰᱚ ᱨᱮᱫᱚ ᱟᱢᱟᱜ ᱩᱯᱨᱩᱢ ᱟᱞᱚᱢ ᱥᱚᱞᱚᱢ ᱞᱚᱴᱚᱢ᱾ ᱟᱢ ᱫᱚ ᱟᱹᱠᱤᱞ ᱥᱮᱪᱮᱫ ᱛᱮᱦᱚᱸ ᱥᱚᱨᱮᱥᱚᱜ ᱢᱮ, ᱢᱟᱹᱱ ᱢᱩᱦᱤᱢ ᱛᱮᱦᱚᱸ ᱢᱟᱲᱟᱝᱚᱜ ᱢᱮ᱾ ᱟᱯᱱᱟᱨ ᱢᱟᱹᱱ ᱢᱚᱦᱤᱢᱟ ᱦᱚᱠ ᱟᱹᱭᱫᱟᱹᱨ ᱟᱞᱚᱢ ᱞᱚᱴᱚᱢ ᱦᱚᱪᱚᱭ᱾ ᱰᱟᱦᱟᱨ ᱫᱷᱩᱲᱤ ᱨᱮ ᱵᱤᱪᱷᱱᱟᱹᱣ ᱟᱠᱟᱱ ᱠᱟᱜᱚᱡᱽ ᱥᱟᱠᱟᱢ ᱨᱮ ᱵᱤᱱ ᱰᱟᱱᱴᱤ ᱵᱟᱦᱟ ᱞᱟᱜᱟᱣᱱᱟ ᱞᱟᱦᱟ, ᱟᱢᱟᱜ ᱩᱯᱨᱩᱢ ᱫᱚ ᱵᱷᱮᱜᱟᱨ᱾ ᱠᱤᱭᱟᱹ ᱥᱤᱸᱫᱩᱨ ᱥᱚᱱᱮᱨ ᱥᱟᱠᱚᱢ ᱦᱚᱨᱚᱜ ᱠᱟᱛᱮ ᱟᱢ ᱫᱚ ᱚᱲᱟᱜ ᱮᱨᱟ᱾ ᱛᱤᱨᱞᱟᱹ, ᱟᱢ ᱫᱚ ᱫᱚᱦᱚᱭ ᱛᱟᱢ ᱟᱢᱟᱜ ᱩᱯᱨᱩᱢ᱾ ᱜᱤᱫᱽᱨᱟᱹ ᱚᱲᱮᱡ ᱵᱟᱹᱜᱤ ᱠᱟᱛᱮ ᱟᱞᱚᱢ ᱮᱴᱟᱜ ᱦᱚᱲᱚᱜ᱾ ᱟᱯᱱᱟᱨ ᱡᱟᱹᱛ ᱢᱚᱦᱤᱢᱟ ᱵᱟᱹᱜᱤ ᱠᱟᱛᱮ ᱟᱞᱚᱢ ᱮᱴᱟᱜ ᱡᱟᱹᱛᱚᱜ᱾ ᱡᱚᱦᱟᱨ᱾ ᱡᱟᱦᱟᱸᱭᱟᱜ ᱚᱱᱚᱬᱦᱮ ᱵᱚᱱ ᱟᱸᱡᱚᱢ ᱠᱮᱫᱟ, ᱢᱚᱱᱤᱠᱟ ᱦᱟᱸᱥᱫᱟ, ᱩᱱᱤ ᱫᱚ ᱠᱚᱞᱮᱡᱽ ᱨᱮ ᱯᱟᱲᱦᱟᱣ ᱠᱚ ᱛᱟᱵᱚᱱᱟ ᱥᱟᱱᱛᱟᱲᱤ᱾ ᱱᱚᱜᱼᱚ ᱱᱚᱝᱠᱟᱱ ᱠᱚᱞᱮᱡᱽ ᱛᱷᱚᱠ ᱨᱮᱱ ᱴᱤᱪᱟᱨ ᱠᱚᱦᱚᱸ ᱟᱵᱚ ᱴᱷᱮᱱ ᱚᱱᱚᱬᱦᱮ ᱯᱟᱲᱦᱟᱣ ᱠᱚ ᱦᱤᱡᱩᱜ ᱠᱟᱱᱟ᱾ ᱱᱤᱭᱟᱹ ᱛᱟᱭᱚᱢ ᱫᱚᱵᱚᱱ ᱦᱚᱦᱚᱭᱟ ᱞᱚᱠᱠᱷᱤᱠᱟᱱᱛᱚ ᱦᱮᱢᱵᱨᱚᱢ, ᱡᱟᱦᱟᱸᱭ ᱫᱚ ᱛᱮᱦᱮᱧ ᱡᱟᱦᱟᱸᱭ ᱢᱮᱞᱟ, ᱡᱟᱦᱟᱸᱭ ᱠᱚᱣᱟᱜ ᱩᱫᱽᱫᱳᱜᱽ ᱛᱮ ᱥᱮ ᱞᱟᱭᱵᱨᱮᱨᱤᱭᱟᱱ ᱠᱚ ᱥᱮ ᱵᱟᱸᱠᱩᱲᱟ ᱞᱟᱭᱵᱨᱮᱨᱤ ᱩᱫᱽᱫᱳᱜᱽ ᱛᱮ ᱡᱟᱦᱟᱸ ᱢᱮᱞᱟ ᱦᱩᱭᱩᱜ ᱠᱟᱱ ᱫᱚ, ᱚᱱᱟ ᱨᱮᱱ ᱢᱤᱫᱴᱟᱝ ᱞᱟᱭᱵᱨᱮᱨᱤᱭᱟᱱ ᱠᱟᱱ ᱛᱟᱵᱚᱱᱟ ᱞᱚᱠᱠᱷᱤᱠᱟᱱᱛᱚ ᱦᱮᱢᱵᱨᱚᱢ᱾ ᱩᱱᱤ ᱜᱚᱢᱠᱮᱭᱟᱜ ᱱᱤᱛ ᱫᱚ ᱚᱱᱚᱬᱦᱮ ᱵᱚᱱ ᱟᱸᱡᱚᱢᱟ᱾ ᱨᱟᱭᱯᱩᱨ ᱠᱷᱚᱱᱮ ᱥᱚᱦᱚᱨ ᱥᱮᱴᱮᱨ ᱠᱟᱱ ᱛᱟᱵᱚᱱᱟ ᱞᱚᱠᱠᱷᱤᱠᱟᱱᱛᱚ ᱦᱮᱢᱵᱨᱚᱢ᱾ ᱢᱟ ᱜᱚᱢᱠᱮ, ᱟᱢᱟᱜ ᱚᱱᱚᱬᱦᱮ ᱢᱤᱫᱴᱟᱝ ᱥᱩᱢᱩᱝ ᱜᱮ ᱞᱟᱹᱭ ᱛᱟᱵᱚᱱ ᱢᱮ, ᱠᱷᱟᱴᱚ ᱧᱚᱜ᱾ 41 ᱟᱱᱟᱜ ᱯᱚᱛᱚᱵ ᱢᱮᱞᱟ, ᱥᱟᱱᱛᱟᱲᱤ ᱚᱱᱚᱲᱦᱤᱭᱟᱹ ᱦᱮᱞᱢᱮᱞ ᱥᱟᱨ ᱠᱚ ᱥᱟᱹᱜᱩᱱ ᱠᱚᱜ ᱢᱟ᱾ ᱛᱮᱦᱮᱧᱟᱜ ᱢᱟᱦᱟ ᱫᱚ ᱥᱟᱱᱟᱢ ᱥᱟᱱᱛᱟᱲᱟᱜ ᱢᱚᱱᱮ ᱜᱟᱲ ᱨᱮ ᱫᱟᱜ ᱠᱚ ᱫᱟᱵᱟᱣ ᱠᱚᱜ ᱢᱟ ᱵᱟᱲᱮ᱾ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ᱾ ᱤᱧ ᱢᱤᱫᱴᱟᱝ ᱚᱱᱚᱬᱦᱮᱧ ᱞᱟᱹᱭᱮᱫᱼᱟ᱾ ᱤᱧ ᱫᱚ ᱛᱮᱦᱮᱧ ᱦᱤᱞᱳᱜ 500 ᱠᱷᱚᱱ ᱦᱚᱸ ᱡᱟᱹᱥᱛᱤ ᱚᱱᱚᱬᱦᱮᱧ ᱚᱞ ᱟᱠᱟᱫᱼᱟ, ᱢᱮᱱᱠᱷᱟᱱ ᱠᱷᱩᱵ ᱫᱚ ᱢᱤᱫᱴᱟᱝ ᱜᱮ ᱟᱹᱣᱨᱤᱧ ᱪᱷᱟᱯᱟ ᱯᱟᱥᱱᱟᱣ ᱫᱟᱲᱮᱭᱟᱜᱼᱟ᱾ ᱵᱟᱹᱭ ᱵᱟᱹᱭ ᱛᱮ ᱯᱟᱥᱱᱟᱣ ᱨᱮᱭᱟᱜ ᱤᱧ ᱨᱤᱠᱟᱹ ᱟᱠᱟᱫᱟ᱾ ᱠᱷᱮᱨᱣᱟᱞᱰᱤ, ᱠᱷᱮᱨᱣᱟᱞᱰᱤ ᱟᱠᱚ ᱛᱟᱞᱮ ᱵᱩᱨᱩ ᱫᱷᱟᱥᱱᱟ ᱫᱷᱟᱨᱮ, ᱩᱛᱛᱚᱨ ᱫᱚᱠᱠᱷᱤᱱ ᱠᱩᱞᱦᱤ ᱛᱟᱞᱮ ᱚᱲᱟᱜ ᱫᱷᱟᱨᱮ ᱫᱷᱟᱨᱮ᱾ ᱦᱤᱥᱠᱟᱹ ᱦᱩᱞᱩᱝ ᱵᱟᱹᱱᱩᱜ ᱛᱟᱞᱮ ᱱᱟᱯᱟᱭ ᱩᱛᱟᱹᱨ ᱢᱚᱱ, ᱪᱷᱟᱴᱠᱟ ᱨᱟᱪᱟ ᱥᱟᱯᱷᱟᱭᱟᱞᱮ ᱟᱸᱜᱟ ᱯᱟᱭᱟᱨ ᱠᱷᱚᱱ᱾ ᱫᱟᱞᱟᱱ ᱠᱚᱴᱷᱟ ᱵᱟᱹᱱᱩᱜ ᱛᱟᱞᱮ, ᱦᱟᱥᱟ ᱚᱲᱟᱜ ᱛᱟᱞᱮ, ᱜᱚᱴ ᱥᱤᱢ ᱟᱨ ᱡᱟᱦᱮᱨ ᱵᱚᱸᱜᱟ ᱦᱩᱭᱩᱜ ᱥᱟᱞᱮ ᱥᱟᱞᱮ᱾ ᱵᱟᱯᱞᱟ ᱵᱷᱟᱸᱰᱟᱱ ᱪᱷᱟᱹᱴᱭᱟᱹᱨ ᱟᱹᱨᱤ ᱵᱟᱞᱮ ᱮᱸᱰᱮᱞ ᱟᱞᱮ, ᱞᱟᱭᱼᱞᱟᱠᱪᱟᱨ ᱥᱟᱶᱛᱟ ᱟᱹᱨᱤ ᱵᱟᱞᱮ ᱵᱚᱠᱚᱞ ᱵᱚᱰᱮ᱾ ᱟᱛᱳ ᱛᱟᱞᱟ ᱢᱮᱱᱟᱜ ᱛᱟᱞᱮ ᱫᱷᱚᱨᱚᱢ ᱟᱠᱷᱲᱟ ᱢᱮᱞᱟ, ᱛᱷᱩᱛᱤ ᱜᱟᱞᱢᱟᱨᱟᱣ ᱥᱤᱸᱜᱟᱹᱲ ᱛᱚᱨᱟ ᱥᱮᱴᱮᱨᱚᱜ ᱠᱚ ᱥᱟᱱᱟᱢ ᱪᱮᱞᱟ᱾ ᱟᱛᱳ ᱥᱟᱶᱛᱟ ᱫᱤᱥᱚᱢ ᱨᱮᱭᱟᱜ ᱠᱟᱛᱷᱟ ᱠᱚᱜᱮ ᱛᱷᱩᱛᱤ, ᱵᱚᱸᱜᱟ ᱵᱩᱨᱩ ᱫᱮᱵᱟ ᱥᱮᱵᱟ ᱡᱚᱠᱷᱮᱡ ᱯᱟᱹᱧᱪᱤ ᱛᱮᱞᱮ ᱫᱷᱩᱛᱤ᱾ ᱦᱩᱰᱤᱧ ᱦᱩᱰᱤᱧ ᱢᱟᱹᱭ ᱵᱟᱹᱵᱩ ᱠᱚ ᱵᱷᱮᱡᱟ ᱠᱚᱣᱟᱞᱮ ᱚᱞᱚᱜ, ᱥᱮᱪᱮᱫ ᱛᱮᱠᱚ ᱥᱚᱨᱮᱥ ᱞᱮᱱᱠᱷᱟᱱ ᱟᱛᱳ ᱛᱟᱞᱮ ᱟᱞᱚᱜ᱾ ᱯᱟᱹᱣᱨᱟᱹ ᱦᱟᱺᱰᱤ ᱠᱷᱚᱱ ᱫᱚ ᱟᱞᱮ ᱛᱟᱦᱮᱱᱟᱞᱮ ᱥᱟᱦᱟ, ᱵᱳᱜᱮ ᱠᱟᱹᱢᱤ ᱠᱷᱚᱱ ᱫᱚ ᱟᱞᱮ ᱛᱟᱦᱮᱱᱟᱞᱮ ᱞᱟᱦᱟ᱾ ᱨᱩᱣᱟᱹ ᱦᱟᱹᱥᱩ ᱦᱩᱭ ᱞᱮᱱᱠᱷᱟᱱ ᱵᱟᱞᱮ ᱪᱟᱞᱟᱜ ᱡᱟᱱ ᱚᱡᱷᱟ ᱴᱷᱮᱱ, ᱵᱮᱵᱮᱥ ᱞᱟᱹᱜᱤᱫ ᱪᱟᱞᱟᱜ ᱟᱞᱮ ᱰᱟᱠᱛᱟᱨ ᱵᱟᱹᱵᱩ ᱴᱷᱮᱱ᱾ ᱢᱟᱴᱷ ᱨᱮ ᱠᱟᱹᱢᱤᱭᱟᱞᱮ ᱥᱮᱛᱟᱜ ᱛᱚᱨᱟ ᱠᱷᱚᱱ, ᱥᱤᱛᱩᱝ ᱡᱟᱹᱯᱩᱫ ᱥᱟᱦᱟᱣ ᱠᱟᱛᱮ ᱟᱨᱡᱟᱣ ᱟᱞᱮ ᱫᱷᱚᱱ᱾ ᱡᱚᱦᱟᱨ᱾ ᱟᱹᱰᱤ ᱥᱟᱨᱦᱟᱣ ᱜᱚᱢᱠᱮ ᱞᱚᱠᱠᱷᱤᱠᱟᱱᱛ ᱦᱮᱢᱵᱨᱚᱢ᱾ ᱛᱮᱦᱮᱧᱟᱜ ᱡᱟᱦᱟᱸ ᱱᱚᱣᱟ ᱟᱠᱷᱲᱟ ᱫᱚ ᱦᱩᱭᱩᱜ ᱠᱟᱱᱟ ᱵᱟᱸᱠᱩᱲᱟ ᱵᱳᱭ ᱢᱮᱞᱟ ᱨᱮᱱᱟᱜ ᱡᱟᱦᱟᱸ ᱠᱚᱵᱤ ᱥᱚᱢᱢᱮᱞᱚᱱ ᱟᱨ ᱟᱞᱳᱪᱚᱱᱟ ᱥᱚᱵᱷᱟ ᱢᱮᱱᱟᱜ ᱟᱠᱟᱫᱟ, ᱚᱱᱟ ᱨᱮᱱᱟᱜ ᱩᱫᱽᱫᱳᱜᱽ ᱛᱮ ᱱᱚᱣᱟ ᱟᱠᱷᱲᱟ ᱫᱚ᱾ ᱟᱫᱚ ᱚᱱᱟ ᱞᱮᱠᱟᱛᱮ ᱟᱞᱮ ᱟᱭᱢᱟ ᱠᱚᱢᱤᱴᱤ ᱢᱮᱱᱟᱜ ᱠᱟᱜ ᱠᱚᱣᱟ, ᱚᱸᱰᱮ ᱠᱷᱚᱱ ᱠᱤᱱ ᱥᱚᱦᱚᱨ ᱥᱮᱴᱮᱨ ᱟᱠᱟᱱᱟ ᱠᱨᱤᱥᱱᱟ ᱢᱩᱠᱷᱟᱨᱡᱤ ᱟᱨ ᱢᱤᱫᱴᱟᱝ ᱫᱚ ᱚᱠᱚᱭ? ᱥᱮᱢᱟᱞᱤ ᱢᱩᱠᱷᱟᱨᱡᱤ᱾ ᱠᱨᱤᱥᱱᱟ ᱫᱤ ᱟᱨ ᱥᱮᱢᱟᱞᱤ ᱫᱤ, ᱟᱵᱮᱱ ᱱᱚᱰᱮ ᱦᱤᱡᱩᱜ ᱵᱮᱱ᱾ ᱟᱨ ᱱᱚᱰᱮ ᱱᱤᱥᱤᱛ ᱵᱟᱹᱵᱩ ᱟᱨ ᱢᱚᱱᱤᱠᱟ ᱢᱟᱹᱭ, ᱟᱵᱮᱱ ᱚᱱᱟ ᱩᱱᱠᱤᱱ, আমরা কৃষ্ণা দি এবং হচ্ছে আমাদের শ্যামলীদির হাত দিয়ে আজকে আমাদের যে উপসমিতির যে গিফট আছে, সেটা আমরা তুলে দিতে চাই। ᱦᱮᱸ, ᱱᱤᱥᱤᱛ ᱵᱟᱹᱵᱩ ᱱᱟᱰᱮ ᱦᱤᱡᱩᱜ ᱢᱮ᱾ ᱟᱨ ᱠᱨᱤᱥᱱᱟ ᱢᱮᱰᱟᱢ, ᱟᱢ ᱦᱚᱸ, ᱠᱨᱤᱥᱱᱟ ᱱᱟᱰᱮ ᱦᱤᱡᱩᱜ ᱢᱮ ᱫᱮᱞᱟ᱾ ᱱᱚᱣᱟ ᱠᱟᱹᱴᱤᱡ ᱥᱤᱨᱯᱟᱹᱢ ᱪᱟᱞ ᱟᱹᱠᱤᱱᱟ᱾ ᱢᱤᱫ ᱦᱚᱲ, ᱢᱤᱫ ᱦᱚᱲ, ᱠᱨᱤᱥᱱᱟ ᱫᱤ ᱢᱟ, ᱠᱨᱤᱥᱱᱟ ᱫᱤ ᱜᱮ ᱫᱮᱱ᱾ ᱠᱨᱤᱥᱱᱟ ᱫᱤ ᱫᱮᱞᱟ ᱦᱤᱡᱩᱜ ᱢᱮ ᱱᱟᱰᱮ᱾ আমাদের উপসমিতির যে উপহার আছে, সেই উপহার আমাদের এই উপসমিতির আমাদের সর্বসময়ের কৃষ্ণা দি, কৃষ্ণা মুখার্জি, ᱠᱨᱤᱥᱱᱟ ᱫᱟᱹᱭ, ᱱᱩᱭ ᱫᱚ ᱱᱩᱭ ᱢᱤᱫᱴᱟᱝ ᱩᱯᱚᱦᱟᱨ ᱮ ᱪᱟᱞᱟᱭ ᱠᱟᱱᱟ᱾ ᱱᱩᱭ ᱫᱚ, ᱦᱮᱸ, ᱠᱨᱤᱥᱱᱟ ᱢᱩᱠᱷᱟᱨᱡᱤ ᱢᱮᱱᱟᱜ ᱡᱮ ᱫᱤᱫᱤ, ᱳᱭ ᱠᱤ ᱢᱩᱠᱷᱟᱨᱡᱤ ᱟᱨ ᱥᱮᱢᱟᱞᱤ, ᱥᱮᱢᱟᱞᱤ ᱢᱩᱠᱷᱟᱨᱡᱤ, ᱫᱮᱞᱟ ᱟᱢ ᱦᱚᱸ ᱦᱤᱡᱩᱜ ᱢᱮ᱾ ᱟᱨ ᱢᱚᱱᱤᱠᱟ, ᱫᱮᱞᱟ ᱟᱢ ᱦᱚᱸ ᱩᱱᱤᱭᱟᱜ ᱛᱤ ᱛᱮ ᱢᱤᱫᱴᱟᱝ ᱥᱤᱨᱯᱟᱹ᱾ ᱥᱮᱢᱟᱞᱤ ᱫᱤ, ᱫᱮᱞᱟ ᱩᱱᱤ ᱢᱤᱫᱴᱟᱝ ᱢᱟᱹᱭ ᱥᱤᱨᱯᱟᱹ ᱪᱟᱞᱟᱭ ᱢᱮ᱾ আমাদের এখন আজকে এই উপসমিতির যে উপহার আছে, সেটা আমরা শ্যামলীদির হাত দিয়ে, শ্যামলীর তিতে চাল ᱦᱩᱭᱩᱜ ᱠᱟᱱᱟ᱾ আরো আমরা খুব আনন্দিত, আমাদের এই উপসমিতির এক কর্ণধার, আমাদের দাদা, আমাদের মধ্যে উপস্থিত হয়েছেন, আমাদের মধুসূদন দরিপা। আমরা খুব নিজেদেরকে গর্ব মনে করছি এই অনুষ্ঠানে আসার জন্য। দাদা, আমরা প্রোগ্রাম চালিয়ে যাচ্ছি, আপনি এসে যে আমরা আরো একটু শক্তপোক্ত ভাবছি নিজেদেরকে। পরের জন। ᱱᱤᱭᱟᱹ ᱛᱟᱭᱚᱢ ᱫᱚᱧ ᱫᱮᱞᱟᱣᱟᱭᱟ ᱢᱟᱹᱭ ᱫᱤᱯᱤᱠᱟ ᱢᱩᱨᱢᱩ, ᱵᱟᱸᱠᱩᱲᱟ ᱤᱭᱩᱱᱤᱵᱷᱟᱨᱥᱤᱴᱤ᱾ ᱜᱚᱰ ᱡᱚᱦᱟᱨ ᱟᱨ ᱤᱧ ᱠᱷᱚᱱ ᱦᱩᱰᱤᱧ ᱠᱚᱫᱚ ᱫᱩᱞᱟᱹᱲ ᱛᱷᱩᱢ᱾ ᱤᱧ ᱢᱤᱫᱴᱤᱡ ᱚᱱᱚᱬᱦᱮᱧ ᱞᱟᱹᱭ ᱟᱸᱡᱚᱢ ᱟᱵᱚᱱ ᱠᱟᱱᱟ᱾ ᱚᱱᱚᱬᱦᱮ ᱨᱮᱭᱟᱜ ᱧᱩᱛᱩᱢ ᱫᱚ ᱛᱤᱨᱞᱟᱹ ᱡᱟᱱᱟᱢ᱾ ᱫᱷᱟᱹᱨᱛᱤ ᱨᱮ ᱛᱤᱨᱞᱟᱹ ᱡᱟᱱᱟᱢ ᱟᱹᱰᱤ ᱥᱚᱨᱮᱥᱟᱱ, ᱡᱟᱶᱟᱭ ᱵᱮᱜᱚᱨ ᱛᱤᱨᱞᱟᱹ ᱪᱮᱫᱟᱜ ᱦᱟᱞᱮ ᱰᱟᱞᱮᱭᱟᱱ? ᱡᱟᱱᱟᱢ ᱪᱟᱸᱫᱚ ᱪᱮᱫᱟᱜ ᱱᱚᱣᱟ ᱫᱷᱟᱹᱨᱛᱤ ᱨᱮᱢ ᱢᱟᱫᱤᱧ? ᱤᱧᱟᱹᱜ ᱡᱤᱣᱤ ᱨᱮᱱᱟᱜ ᱫᱩᱠ ᱦᱟᱨᱠᱮᱛ ᱚᱠᱚᱭ ᱵᱩᱡᱷᱟᱹᱣ ᱛᱤᱧ? ᱟᱠᱟᱭ ᱨᱟᱸᱫᱟᱭ ᱠᱟᱹᱢᱤ ᱠᱟᱛᱮ ᱨᱮᱦᱚᱸ ᱥᱩᱠ ᱫᱚ ᱩᱠᱩᱨ ᱛᱤᱧ? ᱛᱤᱨᱞᱟᱹ ᱡᱟᱱᱟᱢ ᱠᱟᱛᱮ ᱨᱮᱦᱚᱸ ᱪᱮᱫᱟᱜ ᱤᱧ ᱮᱴᱟᱜ ᱚᱲᱟᱜ ᱨᱤᱧ? ᱛᱤᱨᱞᱟᱹ ᱡᱟᱱᱟᱢ ᱫᱚ ᱠᱤ ᱛᱤᱥ ᱦᱚᱸ ᱥᱩᱠ ᱵᱟᱝ ᱦᱩᱭᱩᱜ? ᱛᱤᱨᱞᱟᱹ ᱪᱮᱛᱟᱱ ᱪᱮᱫᱟᱜ ᱠᱟᱹᱯᱤ ᱠᱷᱟᱸᱰᱟ ᱦᱩᱭᱩᱜ? ᱛᱤᱨᱞᱟᱹ ᱡᱟᱱᱟᱢ ᱫᱚ ᱠᱤ ᱡᱟᱶᱟᱭ ᱚᱲᱟᱜ ᱨᱮᱜᱮ ᱥᱟᱡᱟᱣᱟᱱ? ᱛᱤᱨᱞᱟᱹ ᱡᱟᱱᱟᱢ ᱵᱷᱤᱴᱟᱹ ᱵᱩᱠᱟᱹ ᱛᱚᱯᱟ ᱪᱮᱫᱟᱜ ᱠᱚ ᱥᱟᱦᱟᱣᱟᱱ? ᱛᱤᱨᱞᱟᱹ ᱪᱮᱛᱟᱱ ᱱᱟᱦᱟᱪᱟᱨ ᱡᱩᱫᱤ ᱵᱟᱝ ᱪᱟᱵᱟᱜᱼᱟ, ᱱᱚᱣᱟ ᱞᱤᱪᱟᱹᱲ ᱫᱤᱥᱚᱢ ᱥᱚᱢᱟᱡᱽ ᱛᱤᱥ ᱦᱚᱸ ᱵᱟᱝ ᱞᱟᱦᱟᱜᱼᱟ᱾ ᱛᱤᱨᱞᱟᱹ ᱫᱩᱠ ᱠᱚ ᱞᱟᱹᱜᱤᱫ ᱚᱠᱚᱭ ᱦᱚᱸ ᱵᱟᱹᱱᱩᱜ ᱠᱚ, ᱛᱤᱨᱞᱟᱹ ᱠᱚᱣᱟᱜ ᱫᱩᱠ ᱦᱟᱨᱠᱮᱛ ᱚᱠᱚᱭ ᱵᱩᱡᱷᱟᱹᱣ ᱛᱟᱠᱚ? ᱛᱤᱨᱞᱟᱹ ᱠᱚᱣᱟᱜ ᱦᱚᱸ ᱢᱮᱱᱟᱜ ᱛᱟᱠᱚ ᱥᱟᱱᱟᱢ ᱞᱮᱠᱟᱱ ᱫᱟᱲᱮ, ᱛᱤᱨᱞᱟᱹ ᱠᱚ ᱥᱟᱱᱟᱢ ᱟᱹᱭᱫᱟᱹᱨ ᱮᱢᱟ ᱠᱚ ᱯᱮ ᱵᱟᱲᱮ᱾ ᱛᱤᱨᱞᱟᱹ ᱠᱚᱣᱟᱜ ᱥᱤᱠᱷᱱᱟᱹᱛ ᱪᱮᱫᱟᱜ ᱱᱩᱱᱟᱹᱜ ᱛᱟᱭᱚᱢ ᱨᱮ? ᱱᱚᱣᱟ ᱠᱩᱠᱞᱤ ᱨᱮᱱᱟᱜ ᱛᱮᱞᱟ ᱧᱟᱢᱟᱹᱧ ᱚᱠᱟᱨᱮ? ᱛᱤᱨᱞᱟᱹ ᱠᱚᱦᱚᱸ ᱮᱢᱟ ᱠᱚᱯᱮ ᱥᱤᱠᱷᱱᱟᱹᱛ ᱨᱮᱱᱟᱜ ᱵᱷᱟᱨ, ᱛᱤᱨᱞᱟᱹ ᱦᱚᱸᱠᱚ ᱫᱟᱲᱮᱭᱟᱜ ᱜᱮᱭᱟ ᱜᱚᱜᱚ ᱟᱸᱜᱤᱵᱷᱟᱨ᱾ ᱱᱚᱣᱟ ᱫᱤᱥᱚᱢ ᱨᱮᱱ ᱫᱤᱥᱚᱢ ᱦᱚᱲ ᱪᱮᱫᱟᱜ ᱱᱤᱨᱢᱟᱭᱟ? ᱛᱤᱨᱞᱟᱹ ᱠᱚᱣᱟᱜ ᱫᱩᱠ ᱧᱮᱞᱛᱮ ᱵᱟᱝ ᱠᱚ ᱵᱩᱡᱷᱟᱹᱣ ᱫᱟᱭᱟ᱾ ᱱᱚᱣᱟ ᱱᱟᱦᱟᱪᱟᱨ ᱧᱮᱞ ᱠᱟᱛᱮ ᱥᱚᱨᱠᱟᱨ ᱪᱮᱫᱟᱜ ᱛᱷᱤᱨ ᱛᱷᱟᱨ? ᱱᱚᱣᱟ ᱞᱟᱹᱜᱤᱫ ᱛᱤᱨᱞᱟᱹ ᱠᱚ ᱥᱟᱯᱲᱟᱜ ᱦᱩᱭᱩᱜ ᱵᱟᱨᱚᱢᱵᱟᱨ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱢᱟᱹᱭ ᱫᱮᱵᱤᱠᱟ ᱢᱩᱨᱢᱩ᱾ আমাদের মধ্যে আমরা পেয়েছি আমাদের বাঁকুড়া জেলা বইমেলার যে কবি সম্মেলন এবং আলোচনা সভার আমাদের সবাইকার দাদা এবং আমাদের পথ প্রদর্শক বলা যেতে আমাদের উনি মধুসূদন দরিপা, উনি আমাদের মধ্যে এসেছেন। ওনার কাছে আমি বলেছিলাম, দাদা, আমাদের 2 ঘন্টার সময় হবে না, আমাদের এক বিকেল লাগবে। আজকে দাদাকে বলবো, আমার দাদা 50 জন কবিতা আমি সামলাতে পারছি না, আমার 100 জন কবিতার ডিমান্ড আসছে। দাদার কাছে আমি বলেছি, উনি শুনেছেন। আজকে উনি আমাদের মধ্যে এসেছেন, আবার হয়তো শুনবেন, আরো কিছু আবদার রাখবো আমরা। খুব ভালো লাগছে, ওনার জন্য একটা ছোট্ট থেকে হাততালি হয়ে যাক। এরপরে আমরা ডাকবো কাহিনী কিস্কুকে, কলেজ পড়ুয়া, উনি কিন্তু বাঁকুড়ার খ্রিস্টান কলেজের ছাত্রী। কাহিনী কিস্কু, কালকে পরীক্ষা আছে, তবু কোথায় খাতড়া থেকে দৌড়ে এসেছে, বলছে, "আমি কবিতা না বললে আমার পরীক্ষা ভালো হবে না।" আমি বললাম, "তাহলে ঠিক আছে, তুমি কবিতা বলো, তাহলে পরীক্ষাও ভালো করে দাও।" কিসে বলবে, এটাতে না এটা? ᱡᱚᱦᱟᱨ᱾ ᱤᱧ ᱠᱷᱚᱱ ᱢᱟᱨᱟᱝ ᱠᱚᱫᱚ ᱤᱧᱟᱹᱜ ᱚᱛ ᱡᱟᱯᱟᱜ ᱜᱚᱰ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱤᱧᱟᱹᱜ ᱥᱚᱦᱟᱜ ᱫᱩᱞᱟᱹᱲᱤᱧ ᱪᱟᱞ ᱠᱚᱣᱟ᱾ ᱯᱳᱭᱞᱳ ᱨᱮᱜᱤᱧ ᱞᱟᱹᱭᱫᱟ, ᱱᱟᱣᱟ ᱱᱟᱣᱟ ᱚᱞ, ᱡᱟᱦᱟᱱᱟᱜ ᱚᱞ ᱨᱮ ᱠᱚᱢᱛᱤ ᱥᱮ ᱵᱮᱵᱟᱹᱲᱤᱡ ᱛᱟᱦᱮᱱᱟ, ᱤᱠᱟᱹᱧ ᱠᱷᱚᱡᱚᱜ ᱠᱟᱱᱟ᱾ ᱤᱧ ᱠᱷᱚᱱ ᱢᱟᱨᱟᱝ ᱠᱚᱦᱚᱸ ᱥᱟᱱᱟᱢ ᱠᱚᱜᱮ ᱢᱮᱱᱟᱜ ᱯᱮᱭᱟ, ᱤᱧ ᱠᱷᱚᱱ ᱦᱩᱰᱤᱧ ᱠᱚᱦᱚᱸ ᱢᱮᱱᱟᱜ ᱯᱮᱭᱟ, ᱡᱟᱦᱟᱸᱭ ᱤᱧᱟᱹᱜ ᱵᱷᱩᱞ ᱯᱮ ᱥᱟᱵ ᱫᱟᱲᱮᱭᱟᱜᱼᱟ, ᱠᱟᱹᱴᱤᱡ ᱞᱟᱹᱭᱟᱹᱧ ᱯᱮ, ᱠᱟᱹᱴᱤᱡ ᱵᱩᱡᱷᱟᱹᱣ ᱥᱚᱫᱚᱨᱟᱹᱧ ᱯᱮ᱾ ᱚᱱᱚᱬᱦᱮ ᱨᱮᱱᱟᱜ ᱧᱩᱛᱩᱢ, ᱡᱚᱛᱚᱱ ᱫᱚᱦᱚᱭ ᱛᱟᱢ ᱥᱟᱶᱛᱟ᱾ ᱮᱦᱚ ᱢᱟᱹᱱᱢᱤ ᱦᱚᱯᱚᱱ, ᱫᱮ ᱮᱵᱷᱮᱱᱚᱜ ᱢᱮ ᱫᱮᱱ, ᱪᱮᱴᱷᱟᱜ ᱢᱮ ᱫᱮᱱ ᱞᱚᱜᱚᱱ᱾ ᱟᱢᱟᱜ ᱥᱟᱶᱛᱟ ᱛᱤᱦᱤᱧ ᱫᱤᱠᱩ ᱠᱚᱠᱚ ᱥᱤᱵᱚᱲ ᱦᱟᱛᱟᱣᱮᱫ ᱛᱟᱢᱟ᱾ ᱪᱮᱫᱟᱜ ᱱᱤᱛ ᱦᱚᱸ ᱟᱢ ᱫᱚ ᱛᱷᱤᱨ ᱢᱮᱱᱟᱢᱟ? ᱟᱢᱤᱡ ᱥᱟᱶᱛᱟ ᱥᱩᱥᱟᱹᱨᱤᱭᱟᱹ ᱠᱩᱞ ᱛᱟᱹᱨᱩᱵ ᱴᱷᱮᱱᱮ ᱥᱮᱸᱫᱽᱨᱟ ᱦᱚᱪᱚ ᱟᱠᱟᱱᱟ᱾ ᱟᱢ ᱠᱤ ᱵᱟᱢ ᱧᱟᱢ ᱮᱫᱟ? ᱛᱚᱵᱮ ᱠᱷᱟᱱ ᱱᱤᱛᱚᱜ ᱪᱮᱫᱟᱜ ᱛᱷᱤᱨ ᱢᱮᱱᱟᱜ ᱢᱮᱭᱟ? ᱮᱦᱳ, ᱥᱟᱶᱛᱟ ᱨᱤᱱᱤᱡ ᱨᱮᱸᱜᱮᱡ ᱱᱟᱪᱟᱨ ᱦᱚᱯᱚᱱ, ᱟᱢᱟᱜ ᱚᱛ ᱦᱟᱥᱟ ᱫᱷᱩᱲᱤ ᱫᱚᱦᱚᱭ ᱛᱟᱢ ᱡᱚᱛᱚᱱ᱾ ᱡᱩᱫᱤᱢ ᱡᱚᱛᱚᱱ ᱫᱚᱦᱚᱭᱟ ᱟᱢᱟᱜ ᱚᱛ ᱦᱟᱥᱟ ᱫᱷᱩᱲᱤ, ᱦᱟᱯᱮᱱ ᱫᱤᱱ ᱜᱤᱫᱽᱨᱟᱹ ᱠᱚᱠᱚ ᱡᱚᱢ ᱛᱟᱢᱟ ᱛᱷᱟᱹᱨᱤ ᱛᱷᱟᱹᱨᱤ᱾ ᱟᱨ ᱡᱩᱫᱤᱢ ᱨᱮᱡ ᱦᱚᱪᱚᱜᱼᱟ ᱚᱱᱟ ᱦᱟᱥᱟ, ᱮᱱᱠᱷᱟᱱ ᱨᱮᱸᱜᱮᱡ ᱛᱮᱜᱮ ᱚᱛ ᱨᱮᱜᱮᱢ ᱢᱮᱥᱟᱜᱼᱟ᱾ ᱟᱢᱟᱜ ᱡᱟᱱᱟᱢ ᱵᱷᱤᱴᱟᱹ ᱵᱟᱢ ᱫᱟᱲᱮᱭᱟᱜ ᱠᱷᱟᱱ ᱟᱠᱚᱴ, ᱥᱟᱱᱟᱢᱟᱜ ᱛᱟᱦᱮᱸ ᱠᱟᱛᱮ ᱨᱮᱦᱚᱸ ᱫᱤᱠᱩ ᱦᱚᱯᱚᱱᱟᱜ ᱡᱩᱛᱟᱹ ᱦᱩᱭᱩᱜ ᱛᱟᱢᱟ ᱪᱟᱴᱚᱜ᱾ ᱚᱞᱚᱜ ᱠᱟᱱᱟᱢ, ᱯᱟᱲᱦᱟᱜ ᱠᱟᱱᱟᱢ, ᱫᱤᱥᱚᱢ ᱫᱤᱥᱚᱢᱮᱢ ᱫᱟᱬᱟᱱ ᱠᱟᱱ, ᱵᱟᱦᱟ, ᱥᱚᱨᱦᱟᱭ, ᱠᱩᱞᱦᱤ ᱫᱷᱩᱲᱤ ᱫᱤᱥᱟᱹ ᱫᱚᱦᱚᱭ ᱛᱟᱢ᱾ ᱫᱤᱠᱩ ᱞᱮᱠᱟ ᱥᱟᱡᱟᱣ ᱠᱟᱛᱮ, ᱵᱟᱡᱟᱣ ᱠᱟᱛᱮ ᱟᱞᱚᱢ ᱦᱤᱲᱤᱧ ᱛᱟᱢᱟ ᱟᱹᱨᱤᱪᱟᱹᱞᱤ ᱟᱨ ᱡᱟᱱᱟᱢ ᱟᱲᱟᱝ᱾ ᱟᱢ ᱢᱟ ᱢᱮᱱᱟᱜ ᱢᱮ ᱜᱮᱭᱟ, ᱟᱢᱟᱜ ᱥᱟᱶᱛᱟ ᱨᱮᱱᱟᱜ ᱯᱩᱛᱷᱤ ᱟᱨ ᱫᱷᱚᱨᱚᱢ ᱟᱠᱷᱲᱟ ᱥᱩᱥᱟᱹᱨ ᱛᱟᱢ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱹᱭ ᱠᱟᱹᱦᱱᱤ ᱠᱤᱥᱠᱩ᱾ ᱱᱩᱭ ᱫᱚ ᱠᱚᱞᱮᱡᱽ ᱥᱴᱩᱰᱮᱱᱴ ᱠᱟᱱ ᱛᱟᱵᱚᱱᱟᱭ᱾ ᱪᱮᱫ ᱨᱮᱢ ᱯᱟᱲᱦᱟᱜ ᱠᱟᱱᱟ ᱢᱟᱹᱭ? ᱱᱮᱥ second year, botany department. Botany ডিপার্টমেন্টের সায়েন্সের মেয়েগুলো আজকে কবিতা লিখছে। আমরা এই কাহিনী কিশোর আমাদের দাদা মধুসূদন দুর্বার হাত থেকে আমাদের এই উপসমিতি যে একটি উপহার আছে, সেই উপহারটা তুলে দিতে চাই। কলেজ স্টুডেন্ট, আজকে শুধু আর্টসের জন্য কবিতা নয়, আজকে সায়েন্সের বটানির স্টুডেন্ট আমাদের দাদা মধুসূদন দরিপা, ওনার হাত দিয়ে আজকে আমাদের যে প্রীতি উপহার আছে সেটা তুলে দিতে চাই। মধুসূদন দাদা আমাদের 77 বছরের যুবক, তো উনি এমন কোনো জায়গা নেই যেখানে উনি দৌড়ে বেড়ান না। উনি কলকাতাতে, আজকে তো কালকে পুরুলিয়া, কালকে বিষ্ণুপুর, আজকে বাঁকুড়া মেলায় উনি এখানে স্টল একবার সামলাচ্ছেন, আমাদেরকে সামলাচ্ছেন। দাদাকে অনেক অনেক ধন্যবাদ আমাদের মাঝে পেয়ে, এবং তার হাত দিয়ে আমরা আজকে যে প্রীতি উপহার আছে, সেই প্রীতি উপহার আমাদের কলেজ স্টুডেন্ট কাহিনী কিস্কুর হাতে তুলে দিচ্ছি। এই কাহিনী কিস্কু দাদার মতন হও, দাদা আমাদের 77 বছরের যুবক। এরপরে আরেক ইউনিভার্সিটির টিচার শিখা হেমব্রম, মুর্শিদাবাদ থেকে দৌড়ে এসেছে, রায়পুরে বাড়ি, আমাদের কবিতার টানে। কবিতার টানে শিখা মুর্শিদাবাদ ইউনিভার্সিটি থেকে বাঁকুড়ার বই মেলায় আমাদের মেয়ে, আমাদের বোন মুর্শিদাবাদ থেকে দৌড়ে এসেছে, ইউনিভার্সিটিতে পড়ায়, রায়পুরের মেয়ে। এই কয়েকদিন পরেই হয়তো আবার কলকাতায় দৌড়াবে, বাংলা একাডেমির যে লিটিল ম্যাগাজিন মেলা আছে সেখানে কবিতা বলতে। শিখা, ᱱᱤᱛᱚᱜ ᱚᱱᱚᱬᱦᱮ ᱯᱟᱲᱦᱟᱣ ᱟᱸᱡᱚᱢ ᱵᱚᱱᱟᱭ ᱢᱟᱹᱭ ᱥᱤᱠᱷᱟ ᱦᱮᱢᱵᱨᱚᱢ᱾ ᱡᱚᱦᱟᱨ ᱜᱮ᱾ ᱯᱳᱭᱞᱳ ᱛᱮ ᱢᱟᱹᱱ ᱢᱟᱹᱪᱤ ᱨᱮ ᱫᱩᱲᱩᱵ ᱟᱠᱟᱱ ᱢᱟᱹᱱᱟᱱ ᱜᱚᱢᱠᱮ ᱠᱚ ᱴᱷᱮᱱ, ᱫᱟᱹᱭ ᱛᱟᱠᱚ ᱴᱷᱮᱱ ᱤᱧᱟᱹᱜ ᱜᱚᱰ ᱞᱟᱥᱟᱲᱦᱮᱫ ᱡᱚᱦᱟᱨ᱾ ᱟᱨ ᱦᱩᱰᱤᱧ ᱢᱟᱹᱭ ᱛᱟᱠᱚ ᱴᱷᱮᱱ ᱫᱚ ᱫᱩᱞᱟᱹᱲ ᱛᱷᱩᱢ᱾ ᱥᱟᱢᱟᱝ ᱨᱮ ᱫᱩᱲᱩᱵ ᱟᱠᱟᱱ ᱥᱟᱱᱟᱢ ᱠᱚ ᱴᱷᱮᱱ ᱤᱧᱟᱹᱜ ᱜᱚᱰ ᱞᱟᱥᱟᱲᱦᱮᱫ ᱡᱚᱦᱟᱨ ᱟᱨ ᱫᱩᱞᱟᱹᱲ ᱛᱷᱩᱢ ᱪᱟᱞ᱾ ᱤᱧᱟᱹᱜ ᱜᱮ ᱚᱞ ᱚᱱᱚᱬᱦᱮ ᱫᱷᱚᱨᱚᱢ ᱦᱟᱺᱰᱤ᱾ ᱟᱵᱚᱨᱮᱱᱟᱜ ᱫᱷᱚᱨᱚᱢ ᱦᱟᱺᱰᱤ ᱢᱮᱱᱟᱜ ᱛᱟᱵᱚ ᱞᱟᱹᱠᱛᱤ ᱟᱹᱰᱤ᱾ ᱡᱟᱱᱟᱢ ᱠᱷᱚᱱᱟᱜ ᱜᱩᱡᱩᱜ ᱫᱷᱟᱹᱵᱤᱡ ᱵᱮᱵᱷᱟᱨᱟᱵᱚ ᱞᱟᱹᱠᱛᱤ ᱟᱹᱰᱤ᱾ ᱵᱚᱸᱜᱟ ᱧᱩᱛᱩᱢ ᱫᱚᱦᱚᱭᱟᱵᱚ, ᱚᱱᱟ ᱪᱚᱰᱚᱨ ᱥᱟᱨᱮᱡ ᱧᱩᱭᱟᱵᱚ᱾ ᱞᱟᱹᱠᱛᱤᱭᱟᱱᱤ ᱵᱮᱵᱷᱟᱨ ᱞᱮᱠᱷᱟᱱ ᱱᱟᱯᱟᱭ ᱛᱟᱦᱮᱱ ᱥᱟᱶᱛᱟ ᱥᱟᱱᱟᱢ᱾ ᱫᱷᱚᱨᱚᱢ ᱨᱮᱱᱟᱜ ᱢᱤᱫ ᱯᱷᱩᱲᱩᱜ ᱨᱟᱱ ᱞᱮᱠᱟᱭ ᱠᱟᱹᱢᱤ, ᱦᱚᱲᱢᱚ ᱫᱟᱲᱮ ᱦᱩᱭᱩᱜ᱾ ᱵᱟᱹᱴᱤ ᱵᱟᱹᱴᱤ ᱥᱚᱞᱚᱝ ᱞᱮᱠᱷᱟᱱ ᱨᱳᱜᱽ ᱟᱡᱟᱨᱮ ᱟᱹᱜᱩᱣᱟᱢ᱾ ᱟᱹᱛᱷᱟᱹᱣᱲᱤ ᱜᱮ ᱪᱚᱦᱚᱞ ᱠᱷᱟᱹᱛᱤᱨ ᱛᱮᱦᱮᱧ ᱥᱟᱶᱛᱟ ᱦᱤᱨᱤᱡ ᱯᱟᱹᱥᱤ᱾ ᱜᱤᱫᱽᱨᱟᱹ ᱦᱟᱲᱟᱢ ᱚᱠᱚᱭ ᱜᱮ ᱵᱟᱝ ᱵᱟᱫ, ᱟᱵᱚ ᱧᱮᱞᱛᱮ ᱪᱷᱟᱹᱛᱤᱠ ᱠᱚᱠᱚ ᱞᱟᱝ᱾ ᱚᱱᱟ ᱨᱮᱱᱟᱜ ᱫᱟᱭ ᱫᱳᱥ ᱫᱚ ᱟᱵᱚ ᱡᱷᱚᱛᱚ ᱜᱮᱪᱚ ᱨᱮᱡ ᱦᱚᱪᱚᱜ ᱠᱟᱱ ᱵᱚ᱾ ᱪᱮᱫᱟᱜ ᱛᱚᱵᱮ ᱵᱟᱝ ᱵᱚᱱ ᱵᱩᱡᱽ ᱮᱫᱟ? ᱡᱟᱹᱛᱤ ᱫᱷᱚᱨᱚᱢ ᱵᱚᱱ ᱱᱟᱥᱟᱣ ᱮᱫᱟ᱾ ᱢᱟᱨᱟᱝ ᱵᱩᱨᱩ ᱞᱟᱹᱭ ᱠᱟᱛᱷᱟ ᱛᱮ ᱛᱟᱲᱟᱢ ᱟᱵᱚ ᱥᱟᱱᱟᱢ ᱠᱚᱛᱮ᱾ ᱟᱵᱚ ᱨᱮᱱᱟᱜ ᱫᱷᱚᱨᱚᱢ ᱦᱟᱺᱰᱤ ᱵᱟᱵᱚᱱ ᱵᱮᱵᱷᱟᱨ ᱟᱹᱛᱷᱟᱹᱣᱲᱤ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱢᱟᱹᱭ ᱥᱤᱠᱷᱟ ᱦᱮᱢᱵᱨᱚᱢ, ᱢᱩᱨᱥᱤᱫᱟᱵᱟᱫ ᱤᱭᱩᱱᱤᱵᱷᱟᱨᱥᱤᱴᱤ ᱦᱮᱡ ᱠᱟᱛᱮ ᱵᱟᱸᱠᱩᱲᱟ ᱵᱳᱭ ᱢᱮᱞᱟ ᱨᱮ ᱚᱱᱚᱬᱦᱮ ᱯᱟᱲᱦᱟᱣ ᱟᱸᱡᱚᱢᱟᱫ ᱵᱚᱱᱟ᱾ ᱟᱫᱚ ᱱᱤᱭᱟᱹ ᱛᱟᱭᱚᱢ ᱫᱚ ᱟᱨᱦᱚᱸ ᱱᱩᱠᱩ ᱫᱚ ᱟᱯᱮ ᱫᱚ ᱯᱮᱲᱟ ᱢᱟᱹᱪᱤ ᱨᱮ ᱡᱚᱛᱚ ᱵᱚᱱ ᱞᱟᱹᱭ ᱯᱩᱨᱟᱹᱣ ᱠᱮᱫᱟ ᱛᱚ ᱱᱚᱣᱟ ᱟᱠᱷᱲᱟ ᱨᱮ᱾ ᱟᱫᱚ ᱯᱮᱲᱟ ᱢᱟᱹᱪᱤ ᱥᱮᱫ ᱪᱟᱞᱟᱜ ᱛᱟᱵᱚᱱ, ᱚᱸᱰᱮ ᱫᱩᱲᱩᱵ ᱛᱟᱵᱚᱱ ᱯᱮ᱾ আমরা এরপর পরের ᱛᱷᱚᱠ ᱨᱮ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱠᱚᱵᱚᱱ ᱦᱚᱦᱚ ᱟᱠᱚᱣᱟ᱾ ᱟᱨ ᱩᱱᱠᱩ ᱦᱚᱦᱚ ᱛᱟᱞᱟ ᱛᱟᱞᱟ ᱛᱮᱜᱮ ᱫᱟᱫᱟ ᱠᱤᱪᱷᱩ ᱵᱚᱞᱵᱮᱱ? ᱮᱨᱯᱚᱨᱮ ᱟᱵᱚᱨᱮᱱ ᱡᱟᱦᱟᱸᱭ ᱚᱱᱟ ᱢᱩᱪᱟᱹᱫ ᱛᱷᱚᱠ ᱨᱮ ᱦᱮᱱᱟᱜ ᱵᱚᱱᱟ, ᱩᱱᱠᱩᱧ ᱦᱚᱦᱚ ᱟᱠᱚ ᱠᱟᱱᱟ᱾ ᱚᱧᱡᱚᱞ ᱠᱤᱥᱠᱩ ᱚᱸᱫᱟ, ᱨᱟᱢᱫᱟᱥ ᱴᱩᱰᱩ ᱵᱟᱸᱠᱩᱲᱟ, ᱥᱚᱢᱯᱟ ᱦᱟᱸᱥᱫᱟ ᱨᱟᱱᱤᱵᱟᱸᱫᱷ, ᱫᱩᱨᱜᱟᱫᱟᱥ ᱥᱚᱨᱮᱱ ᱠᱷᱟᱛᱲᱟ, ᱥᱟᱨᱚᱫᱟ ᱯᱨᱚᱥᱟᱫᱽ ᱠᱤᱥᱠᱩ ᱡᱷᱤᱞᱤᱢᱤᱞᱤ, ᱡᱚᱜᱚᱱᱱᱟᱛᱷ ᱥᱚᱨᱮᱱ ᱠᱷᱟᱛᱲᱟ, ᱥᱤᱠᱷᱟ ᱦᱮᱢᱵᱨᱚᱢ ᱨᱟᱭᱯᱩᱨ, ᱰᱟᱠᱛᱟᱨ ᱚᱥᱤᱛ ᱥᱚᱨᱮᱱ ᱠᱷᱟᱛᱲᱟ, ᱚᱯᱚᱨᱱᱟ ᱢᱩᱨᱢᱩ ᱚᱸᱫᱟ, ᱞᱚᱠᱷᱚᱱ ᱠᱤᱥᱠᱩ ᱵᱟᱸᱠᱩᱲᱟ᱾ আজকে এখানে যারা সামিল হচ্ছেন আমাদের এই কবিতা সম্মেলনে, বাঁকুড়া জেলা থেকে যে চারজন সাহিত্য একাডেমি শুধু কবিতা লিখে পেয়েছেন, সেই চারজনের মধ্যে তিনজন এখানে সামিল হচ্ছেন। আজকে আমাদের বাঁকুড়া মেডিকেল কলেজের অ্যাসোসিয়েট প্রফেসর ছিলেন ডক্টর অসিত সরেন, তিনিও এখানে আজকে এই পর্বে সামিল হচ্ছেন। সারদা প্রসাদ কিস্কু, যিনি একজন বিখ্যাত একজন লেখক, তিনিও কবি, তিনিও আমাদের এই অনুষ্ঠানে সামিল হচ্ছেন। তাছাড়াও লক্ষণ কিস্কু আমাদের এই অনুষ্ঠানে সামিল হচ্ছেন, যিনি সারা ভারত সাঁওতালি লেখক সংঘের সভাপতি, তিনিও আমাদের এই পর্বে সামিল হবেন। এইরকম আমরা মহান কবি ব্যক্তিত্বদের পেয়ে আমরা নিজেদেরকে গর্ব মনে করছি। কবিদের আস্তে আস্তে আমরা আমাদের প্রধান অতিথি যিনি আছেন গোরাচাঁদ মুর্মু, রাষ্ট্রপতি পুরস্কার প্রাপ্ত শিক্ষক, আদর্শ শিক্ষক এবং বিশিষ্ট লেখক, তিনি এই অনুষ্ঠানের উদ্বোধনী দিনে এসেছিলেন। ওনার কাছ থেকে দু চার কথা আমরা শুনে নেব। ᱛᱮᱦᱮᱧ 41 ᱟᱱᱟᱜ ᱵᱟᱸᱠᱩᱲᱟ ᱡᱮᱞᱟ ᱯᱚᱛᱚᱵ ᱯᱟᱛᱟ, ᱢᱮᱱᱫᱚ ᱵᱳᱭ ᱢᱮᱞᱟ᱾ ᱟᱨ ᱱᱚᱣᱟ ᱨᱮ ᱛᱮᱦᱮᱧ ᱡᱟᱦᱟᱸ ᱱᱚᱣᱟ ᱟᱠᱷᱲᱟ ᱵᱚ ᱥᱟᱹᱛ ᱟᱠᱟᱫ, ᱵᱚᱸᱜᱟ ᱛᱟᱞᱟ ᱟᱠᱟᱱ ᱢᱟᱱᱚᱛᱟᱱ ᱜᱩᱨᱩᱪᱟᱸᱫᱽ ᱦᱮᱢᱵᱨᱚᱢ, ᱱᱩᱭ ᱧᱩᱛᱩᱢ ᱛᱮ ᱱᱚᱣᱟ ᱢᱚᱧᱪᱚ ᱵᱚ ᱟᱞᱟᱭ ᱟᱠᱟᱫᱼᱟ᱾ ᱱᱚᱣᱟ ᱢᱚᱧᱪᱚ ᱨᱮ ᱡᱟᱦᱟᱸᱭ ᱢᱟᱹᱱᱟᱱ ᱯᱮᱲᱟ ᱠᱚᱵᱚᱱ ᱫᱩᱲᱩᱵ ᱟᱠᱟᱱ, ᱚᱱᱚᱞᱤᱭᱟᱹ ᱠᱚᱵᱚᱱ ᱫᱩᱲᱩᱵ ᱟᱠᱟᱱ, ᱟᱨ ᱥᱟᱢᱟᱝ ᱨᱮ ᱡᱟᱦᱟᱸᱭ ᱚᱱᱚᱞᱤᱭᱟᱹ ᱠᱚ, ᱢᱟᱹᱱᱟᱱ ᱠᱚ ᱢᱮᱱᱟᱜ ᱯᱮᱭᱟ, ᱢᱟᱨᱟᱝ ᱠᱚᱫᱚ ᱤᱧ ᱯᱟᱦᱴᱟ ᱥᱮᱫ ᱠᱷᱚᱱ ᱡᱚᱦᱟᱨ ᱤᱧ ᱪᱟᱞ ᱟᱯᱮ ᱠᱟᱱᱟ᱾ ᱟᱨ ᱦᱩᱰᱤᱧ ᱵᱟᱹᱵᱩ ᱢᱟᱹᱭ ᱛᱟᱠᱚ ᱫᱚ ᱫᱩᱞᱟᱹᱲ ᱛᱷᱩᱢ ᱤᱧ ᱪᱟᱞ ᱟᱯᱮ ᱠᱟᱱᱟ᱾ ᱛᱮᱦᱮᱧ ᱮᱱᱟᱝ ᱠᱷᱚᱱ ᱵᱚᱱ ᱟᱸᱡᱚᱢᱮᱜᱼᱟ, ᱟᱯᱮ ᱦᱚᱸ ᱚᱱᱛᱮ ᱡᱟᱹᱱᱤᱡ ᱫᱩᱲᱩᱵ ᱫᱩᱲᱩᱵ ᱛᱮᱯᱮ ᱛᱷᱟᱠᱟᱣ ᱟᱠᱟᱱᱟ, ᱟᱞᱮ ᱦᱚᱸ ᱱᱚᱛᱮ ᱫᱩᱲᱩᱵ ᱫᱩᱲᱩᱵ ᱛᱮᱞᱮ ᱛᱷᱟᱠᱟᱣ ᱜᱚᱫ ᱟᱠᱟᱱᱟ᱾ ᱟᱹᱰᱤ ᱢᱚᱡᱽ ᱜᱮ ᱚᱱᱚᱞᱤᱭᱟᱹ ᱠᱚ ᱥᱮ ᱚᱱᱚᱬᱦᱤᱭᱟᱹ ᱠᱚ ᱟᱠᱚᱣᱟᱜ ᱚᱞ ᱠᱚ ᱞᱟᱹᱭ ᱯᱟᱥᱱᱟᱣᱮᱫᱼᱟ᱾ ᱱᱚᱝᱠᱟᱱ ᱢᱤᱫᱴᱟᱝ ᱛᱟᱠ ᱵᱟᱛᱟᱨ ᱠᱚ ᱧᱟᱢ ᱟᱠᱟᱫᱼᱟ ᱛᱮᱦᱮᱧ᱾ ᱟᱨ ᱱᱚᱣᱟ ᱛᱟᱠ ᱵᱟᱛᱟᱨ ᱛᱮᱭᱟᱨ ᱠᱟᱫ ᱵᱚᱱᱟ ᱠᱚ ᱱᱚᱰᱮᱱ ᱵᱟᱸᱠᱩᱲᱟ ᱯᱚᱛᱚᱵ ᱯᱟᱛᱟ ᱥᱮ ᱵᱳᱭ ᱢᱮᱞᱟ ᱨᱮᱱ, ᱡᱟᱦᱟᱸᱭ ᱫᱚ ᱵᱟᱝ ᱞᱟᱹᱭ ᱞᱮᱠᱷᱟᱱ ᱵᱟᱝ ᱜᱟᱱᱚᱜᱼᱟ, ᱜᱚᱢᱠᱮ ᱢᱟᱨᱥᱟᱞ ᱴᱩᱰᱩ ᱜᱚᱢᱠᱮ, ᱥᱟᱶᱛᱮ ᱟᱨᱚ ᱠᱚᱢᱤᱴᱤ ᱠᱚ ᱡᱟᱦᱟᱸᱭ ᱢᱮᱱᱟᱜ ᱠᱚ, ᱱᱩᱠᱩ ᱱᱚᱝᱠᱟ ᱢᱤᱫᱴᱟᱝ ᱛᱟᱠ ᱠᱚ ᱮᱢ ᱠᱟᱣᱟᱫ ᱵᱚᱱᱟ᱾ ᱟᱫᱚ ᱱᱚᱰᱮ ᱞᱟᱹᱭ ᱨᱮᱭᱟᱜ ᱠᱟᱛᱷᱟ ᱫᱚ ᱟᱭᱢᱟ ᱢᱮᱱᱟᱜ ᱨᱮᱦᱚᱸ ᱩᱱᱟᱹᱜ ᱜᱟᱱ ᱠᱟᱛᱷᱟ ᱫᱚ ᱵᱟᱹᱧ ᱢᱮᱱᱟ᱾ ᱟᱵᱚ ᱡᱮ ᱱᱚᱜᱼᱚᱭ ᱚᱱᱚᱬᱦᱮ ᱵᱚᱱ ᱞᱟᱹᱭᱮᱫ ᱥᱮᱵᱚᱱ ᱯᱟᱲᱦᱟᱣᱮᱫ, ᱡᱮ ᱱᱚᱝᱠᱟ ᱠᱚ ᱢᱮᱱᱟ, ᱱᱚᱣᱟ ᱠᱚᱫᱚ ᱡᱚᱛᱚ ᱜᱮ ᱢᱤᱢᱤᱫᱴᱟᱝ ᱚᱱᱚᱞᱤᱭᱟᱹᱣᱟᱜ ᱢᱚᱱᱮ ᱨᱮᱭᱟᱜ ᱠᱟᱛᱷᱟ, ᱮᱱᱟᱝᱟᱜ, ᱱᱤᱛᱟᱜ, ᱫᱷᱤᱱᱟᱹᱝᱟᱜ ᱠᱟᱛᱷᱟ ᱠᱚ ᱯᱷᱩᱴᱮᱞ ᱨᱟᱠᱟᱵ ᱠᱟᱱᱟ᱾ ᱟᱨ ᱚᱱᱟ ᱠᱚᱜᱮ ᱚᱱᱚᱞᱤᱭᱟᱹ ᱠᱚᱫᱚ ᱠᱚ ᱪᱤᱠᱟᱹᱭᱮᱫᱼᱟ ᱡᱮ ᱯᱚᱛᱚᱵ ᱛᱟᱞᱟᱛᱮ ᱦᱮᱸᱫᱮ ᱦᱮᱸᱫᱮ ᱟᱠᱷᱚᱨ ᱛᱮᱠᱚ ᱪᱷᱟᱸᱫᱟ ᱦᱚᱪᱚᱭᱮᱫᱼᱟ ᱥᱮᱠᱚ ᱪᱷᱟᱯᱟ ᱦᱚᱪᱚᱭᱮᱫᱼᱟ᱾ ᱪᱷᱟᱯᱟ ᱠᱟᱛᱮ ᱟᱵᱚ ᱥᱟᱢᱟᱝ ᱨᱮᱠᱚ ᱯᱟᱨᱥᱟᱞᱮᱫᱼᱟ ᱥᱮᱠᱚ ᱥᱟᱢᱟᱝᱮᱫᱼᱟ᱾ ᱟᱨ ᱚᱱᱟ ᱥᱟᱢᱟᱝ ᱨᱮᱭᱟᱜ ᱟᱠᱷᱲᱟ ᱜᱮ ᱱᱚᱝᱠᱟᱱ ᱢᱤᱫᱴᱟᱝ ᱱᱚᱜᱼᱚᱭ ᱵᱳᱭ ᱢᱮᱞᱟ ᱥᱮ ᱯᱚᱛᱚᱵ ᱯᱟᱛᱟ, ᱱᱚᱣᱟ ᱵᱚ ᱢᱮᱱ ᱫᱟᱲᱮᱭᱟᱜᱼᱟ᱾ ᱟᱨ ᱵᱟᱠᱷᱟᱱ ᱱᱚᱝᱠᱟᱱ ᱛᱟᱠ ᱵᱟᱛᱟᱨ ᱫᱚ ᱵᱟᱵᱚ ᱧᱟᱢ ᱮᱫᱟ᱾ ᱮᱱᱟᱝ ᱟᱵᱚᱭᱤᱡ ᱠᱟᱞᱤᱯᱚᱫᱚ ᱦᱮᱢᱵᱨᱚᱢ ᱜᱚᱢᱠᱮ ᱞᱟᱹᱭ ᱠᱮᱫ ᱞᱮᱠᱟᱭ ᱡᱮ ᱢᱤᱫᱴᱟᱝ ᱵᱳᱭ ᱪᱷᱟᱯᱟ ᱠᱟᱛᱮ ᱯᱟᱴᱟᱵᱤᱸᱫᱷᱟᱹ ᱯᱟᱛᱟ ᱴᱟᱺᱰᱤ ᱠᱚᱭᱚᱜ ᱠᱟᱜ ᱦᱩᱭᱩᱜᱼᱟ᱾ ᱪᱮᱫᱟᱜ ᱥᱮ ᱚᱸᱰᱮ ᱵᱳᱭ ᱟᱹᱠᱷᱨᱤᱧᱚᱜᱼᱟ, ᱚᱸᱰᱮ ᱵᱳᱭ ᱤᱫᱤᱜᱼᱟ ᱟᱨ ᱚᱸᱰᱮ ᱠᱷᱚᱱ ᱟᱹᱠᱷᱨᱤᱧᱚᱜᱼᱟ᱾ ᱞᱟᱹᱭᱛᱮ ᱜᱟᱱ ᱞᱮᱠᱷᱟᱱ ᱡᱮ ᱟᱵᱚᱣᱟᱜ ᱱᱚᱜᱼᱚ ᱱᱚᱣᱟ ᱯᱚᱛᱚᱵ ᱠᱚ ᱯᱟᱨᱥᱟᱞ ᱨᱮᱭᱟᱜ ᱡᱟᱦᱟᱸ ᱞᱮᱠᱟ ᱥᱤᱥᱴᱮᱢ ᱦᱚᱸ ᱵᱟᱹᱱᱩᱜ ᱛᱟᱵᱚᱱᱟ, ᱟᱵᱟᱨ ᱚᱱᱟ ᱠᱤᱨᱤᱧ ᱟᱹᱠᱷᱨᱤᱧ ᱨᱮᱭᱟᱜ ᱡᱟᱦᱟᱸ ᱢᱟᱫᱽᱫᱷᱚᱢ, ᱚᱱᱟ ᱦᱚᱸ ᱵᱟᱹᱱᱩᱜ ᱛᱟᱵᱚᱱᱟ, ᱥᱮ ᱚᱱᱠᱟᱱ ᱢᱟᱨᱠᱮᱴ ᱵᱟᱹᱱᱩᱜ ᱛᱟᱵᱚᱱᱟ᱾ ᱟᱫᱚ ᱱᱚᱜᱼᱚᱭ ᱡᱮ ᱵᱟᱹᱱᱩᱜᱼᱟ, ᱵᱟᱹᱱᱩᱜᱼᱟ, ᱱᱚᱣᱟ ᱫᱚᱵᱚ ᱢᱮᱱᱮᱫ ᱜᱮᱭᱟ, ᱛᱮᱭᱟᱨᱚᱜᱼᱟ ᱛᱤᱥ? ᱛᱤᱥ ᱵᱚ ᱛᱮᱭᱟᱨ ᱫᱟᱲᱮᱭᱟᱜᱼᱟ ᱱᱚᱝᱠᱟᱱ ᱢᱟᱨᱠᱮᱴ? ᱛᱤᱥ ᱵᱚ ᱛᱮᱭᱟᱨ ᱫᱟᱲᱮᱭᱟᱜᱼᱟ ᱯᱩᱛᱷᱤ ᱯᱚᱛᱚᱵ ᱟᱹᱠᱷᱨᱤᱧ ᱨᱮᱭᱟᱜ ᱢᱤᱫᱴᱟᱝ ᱢᱟᱨᱟᱝ ᱱᱚᱝᱠᱟᱱ ᱨᱤᱡᱷᱟᱹᱣ? ᱟᱫᱚ ᱱᱚᱰᱮ ᱞᱟᱹᱭ ᱜᱟᱱᱚᱜᱼᱟ ᱡᱮ ᱚᱱᱚᱬᱦᱮ ᱜᱮᱢ ᱞᱟᱹᱭ, ᱠᱟᱹᱦᱱᱤ, ᱠᱩᱫᱩᱢ ᱮᱢᱟᱱᱟᱜ ᱡᱟᱦᱟᱸ ᱜᱮᱢ ᱞᱟᱹᱭ, ᱢᱮᱱᱢᱟ ᱥᱟᱶᱦᱮᱫ ᱜᱮ ᱡᱩᱫᱤᱢ ᱞᱟᱹᱭ, ᱦᱟᱱᱮ ᱮᱱᱟᱝ ᱯᱳᱭᱞᱳ ᱨᱮ ᱞᱟᱹᱭ ᱠᱟᱜᱼᱟᱭ ᱡᱮ ᱟᱵᱚᱣᱟᱜ ᱨᱚᱲ ᱥᱟᱶᱦᱮᱫ ᱠᱚ, ᱚᱞ ᱥᱟᱶᱦᱮᱫ ᱠᱚ ᱡᱟᱦᱟᱸ ᱠᱟᱛᱷᱟᱭ ᱞᱟᱹᱭ ᱦᱚᱴᱚ ᱞᱮᱫ ᱞᱮᱠᱟ, ᱡᱮ ᱥᱟᱶᱦᱮᱫ ᱜᱮ ᱡᱩᱫᱤ ᱵᱚ ᱞᱟᱹᱭ, ᱟᱫᱚ ᱱᱚᱣᱟ ᱥᱟᱶᱦᱮᱫ ᱫᱚ ᱠᱤᱱᱛᱩ ᱟᱡ ᱟᱡ ᱛᱮᱫᱚ ᱵᱟᱝ ᱦᱟᱨᱟᱜᱼᱟ, ᱵᱟᱝ ᱧᱟᱢᱚᱜᱼᱟ᱾ ᱱᱚᱰᱮ ᱜᱮ ᱠᱤᱱᱛᱩ ᱢᱟᱨᱟᱝ ᱩᱛᱟᱹᱨ ᱜᱮᱯ ᱛᱮᱭᱟᱨ ᱢᱮᱱᱟᱜᱼᱟ᱾ ᱚᱱᱟ ᱫᱚ ᱦᱩᱭᱩᱜ ᱠᱟᱱᱟ ᱡᱮ ᱥᱟᱶᱦᱮᱫ ᱨᱮᱭᱟᱜ ᱨᱟᱥᱟ ᱥᱮ ᱥᱟᱦᱤᱛᱛᱚ ᱨᱚᱥ ᱡᱟᱦᱟᱸ ᱵᱚ ᱞᱟᱹᱭᱟ, ᱥᱮ ᱥᱟᱶᱦᱮᱫ ᱚᱠᱟ ᱵᱚ ᱢᱮᱱᱟ, ᱱᱚᱣᱟ ᱠᱚ ᱡᱩᱫᱤ ᱯᱟᱸᱡᱟ ᱦᱩᱭᱩᱜ ᱠᱷᱟᱱ ᱟᱨ ᱱᱚᱣᱟ ᱨᱮ ᱡᱩᱫᱤ ᱨᱟᱹᱥᱠᱟᱹ ᱜᱚᱨᱚᱡᱽ ᱟᱹᱜᱩ ᱦᱩᱭᱩᱜ ᱠᱷᱟᱱ, ᱟᱵᱚ ᱫᱚ ᱠᱤᱱᱛᱩ ᱚᱞ ᱟᱨ ᱯᱟᱲᱦᱟᱣ ᱨᱮ ᱪᱟᱞᱟᱣ ᱦᱩᱭᱩᱜ ᱛᱟᱵᱚᱱᱟ᱾ ᱚᱞ ᱟᱨ ᱯᱟᱲᱦᱟᱣ ᱛᱟᱞᱟᱛᱮ ᱡᱩᱫᱤ ᱨᱟᱹᱥᱠᱟᱹ ᱜᱚᱨᱚᱡᱽ ᱢᱤᱫᱴᱟᱝ ᱯᱟᱹᱴᱷᱩᱣᱟᱹ ᱴᱷᱮᱱ ᱵᱟᱝ ᱥᱮᱴᱮᱨᱚᱜᱼᱟ, ᱛᱟᱦᱚᱞᱮ ᱠᱤᱱᱛᱩ ᱚᱱᱟ ᱥᱟᱶᱦᱮᱫ ᱨᱮᱭᱟᱜ ᱨᱟᱥᱟ ᱩᱱᱤ ᱴᱷᱮᱱ ᱵᱟᱝ ᱥᱮᱴᱮᱨᱚᱜᱼᱟ᱾ ᱥᱟᱹᱨᱤ ᱩᱛᱟᱹᱨ ᱠᱟᱛᱷᱟ ᱫᱚ ᱱᱚᱣᱟ ᱠᱟᱱᱟ, ᱡᱩᱫᱤ ᱟᱞᱮ ᱩᱢᱮᱨ ᱠᱚᱨᱮᱱ ᱡᱟᱦᱟᱸᱭ ᱜᱮ ᱚᱱᱚᱞᱤᱭᱟᱹ ᱠᱚ ᱢᱮᱱᱟᱜ ᱠᱚ, ᱱᱤᱭᱟᱹ ᱮᱠᱫᱚᱢ ᱥᱟᱹᱨᱤ ᱠᱟᱛᱷᱟ ᱠᱟᱱᱟ ᱡᱮ ᱟᱞᱮ ᱡᱟᱦᱟᱸ ᱠᱷᱚᱱ ᱥᱟᱶᱦᱮᱫ ᱪᱟᱨᱪᱟ ᱨᱮᱭᱟᱜ ᱩᱫᱽᱜᱟᱹᱣ ᱞᱮ ᱧᱟᱢ ᱞᱟᱜᱼᱟ, ᱱᱚᱣᱟ ᱫᱚ ᱞᱟᱹᱭ ᱜᱟᱱᱚᱜᱼᱟ ᱡᱮ ᱵᱟᱝᱞᱟ ᱢᱤᱰᱤᱭᱟᱢ ᱛᱮ ᱯᱟᱲᱦᱟᱣ ᱯᱟᱲᱦᱟᱣ ᱛᱮ ᱨᱚᱵᱤᱱᱫᱨᱚ ᱥᱟᱦᱤᱛᱛᱚ, ᱥᱚᱨᱚᱛ ᱥᱟᱦᱤᱛᱛᱚ, ᱵᱚᱝᱠᱤᱢ ᱥᱟᱦᱤᱛᱛᱚ, ᱵᱤᱵᱷᱩᱛᱤ ᱵᱷᱩᱥᱚᱱ ᱮᱢᱟᱱ ᱱᱚᱣᱟ ᱥᱟᱦᱤᱛᱛᱚ ᱠᱚ ᱯᱟᱲᱦᱟᱣ ᱯᱟᱲᱦᱟᱣ ᱛᱮ ᱥᱟᱦᱤᱛᱛᱚ ᱨᱮᱭᱟᱜ ᱥᱮ ᱥᱟᱶᱦᱮᱫ ᱨᱮᱭᱟᱜ ᱨᱚᱥ ᱧᱟᱢ ᱮᱱᱟ᱾ ᱠᱷᱟᱱ ᱜᱮ ᱡᱚᱠᱷᱚᱱ ᱩᱢᱮᱨ 18-20 ᱵᱚᱪᱷᱚᱨ ᱦᱩᱭᱩᱜ ᱠᱟᱱᱟ, ᱩᱱ ᱮᱱᱟ ᱯᱟᱸᱡᱟ ᱠᱟᱜᱼᱟ ᱞᱮ, ᱵᱤᱥᱮᱥ ᱠᱟᱭᱛᱮ ᱤᱧᱤᱧ ᱯᱟᱸᱡᱟ ᱠᱟᱜᱼᱟ ᱡᱮ ᱥᱟᱱᱛᱟᱲᱤ ᱥᱟᱶᱦᱮᱫ ᱢᱮᱱᱟᱜᱼᱟ ᱥᱮ ᱵᱟᱝᱟ᱾ ᱡᱟᱦᱟᱸ ᱛᱟᱦᱮᱸ ᱠᱟᱱᱟ, ᱚᱱᱟ ᱫᱚ ᱩᱱ ᱥᱚᱢᱚᱭ ᱚᱱᱠᱟᱱ ᱢᱤᱰᱤᱭᱟ ᱛᱚ ᱵᱟᱝ ᱜᱮ ᱛᱟᱦᱮᱸ ᱠᱟᱱᱟ, ᱯᱩᱛᱷᱤ ᱢᱟ ᱵᱟᱝ ᱛᱟᱦᱮᱸ ᱠᱟᱱᱟ, ᱯᱚᱛᱨᱤᱠᱟ ᱢᱤᱫᱴᱟᱝ ᱵᱟᱨᱭᱟ ᱩᱪᱷᱟᱹᱱᱚᱜ ᱠᱟᱱ ᱛᱟᱦᱮᱸᱫ, ᱚᱱᱟ ᱯᱚᱛᱨᱤᱠᱟ ᱛᱟᱞᱟᱛᱮ ᱛᱟᱭᱚᱢ ᱛᱟᱭᱚᱢ ᱛᱮ ᱵᱳᱭ ᱠᱚ ᱪᱷᱟᱯᱟ ᱛᱮ ᱵᱟ ᱵᱳᱭ ᱠᱚᱴᱷᱮᱱ ᱧᱟᱢ ᱦᱩᱭᱱᱟ᱾ ᱚᱠᱚᱭ ᱠᱚᱣᱟᱜ ᱚᱞ? ᱥᱟᱹᱫᱷᱩ ᱨᱟᱢᱪᱟᱸᱫᱽ ᱢᱩᱨᱢᱩᱣᱟᱜ ᱚᱞ, ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ, ᱥᱟᱨᱚᱫᱟ ᱯᱨᱚᱥᱟᱫᱽ ᱠᱤᱥᱠᱩᱣᱟᱜ ᱚᱞ, ᱛᱟᱭᱚᱢ ᱧᱚᱜ ᱛᱮ ᱨᱩᱯᱪᱟᱸᱫᱽ ᱦᱮᱢᱵᱨᱚᱢᱟᱜ ᱚᱞ᱾ ᱱᱚᱜᱼᱚ ᱱᱚᱝᱠᱟ ᱠᱟᱛᱮ ᱥᱟᱱᱛᱟᱲᱤ ᱥᱟᱶᱦᱮᱫ ᱨᱮ ᱢᱤᱫᱴᱟᱝ ᱜᱚᱨᱚᱡᱽ ᱥᱮ ᱨᱟᱹᱥᱠᱟᱹ ᱵᱟᱹᱭ ᱵᱟᱹᱭᱛᱮ ᱥᱟᱨᱥᱟᱣ ᱟᱠᱟᱱᱟ᱾ ᱟᱫᱚ ᱚᱱᱟ ᱛᱮᱜᱮ ᱤᱧᱟᱹᱜ ᱢᱮᱢᱮᱱ ᱫᱚ ᱱᱚᱜᱼᱚ ᱱᱚᱣᱟ ᱡᱮ ᱟᱵᱚ ᱥᱟᱶᱦᱮᱫ ᱨᱮᱭᱟᱜ ᱨᱟᱥᱟ ᱡᱩᱫᱤ ᱪᱮᱯᱮᱡ ᱥᱟᱱᱟ ᱵᱚᱱ ᱠᱷᱟᱱ, ᱛᱟᱦᱞᱮ ᱚᱱᱟ ᱫᱚ ᱚᱞ ᱟᱨ ᱯᱟᱲᱦᱟᱣ ᱱᱚᱜᱼᱚ ᱱᱚᱣᱟ ᱡᱟᱭᱜᱟ ᱨᱮ ᱟᱹᱜᱩ ᱦᱩᱭᱩᱜᱼᱟ᱾ ᱢᱮᱱᱢᱟ 1 ᱨᱮ, 2 ᱨᱮ, 3 ᱨᱮ, 4 ᱨᱮ, 5 ᱨᱮ, 6 ᱨᱮ, ᱡᱚᱛᱚ ᱪᱟᱱᱟᱪ ᱥᱮ ᱡᱚᱛᱚ ᱥᱨᱮᱬᱤ ᱨᱮᱜᱮ ᱩᱱᱤ ᱚᱱᱚᱬᱦᱮ ᱧᱟᱢ ᱢᱟ, ᱥᱟᱱᱛᱟᱲᱤ ᱚᱱᱚᱬᱦᱮ ᱧᱟᱢ ᱢᱟ, ᱥᱟᱱᱛᱟᱲᱤ ᱠᱟᱹᱦᱱᱤ ᱧᱟᱢ ᱢᱟ, ᱥᱟᱱᱛᱟᱲᱤ ᱨᱮᱭᱟᱜ ᱵᱷᱮᱜᱟᱨ ᱚᱞ ᱠᱚᱭ ᱧᱟᱢ ᱢᱟ᱾ ᱧᱮᱞᱟᱢ, ᱯᱟᱲᱦᱟᱣ ᱯᱟᱲᱦᱟᱣ ᱛᱮᱜᱮ ᱩᱱᱤ ᱴᱷᱮᱱ, ᱢᱤᱫᱴᱟᱝ ᱜᱤᱫᱽᱨᱟᱹ ᱴᱷᱮᱱ ᱥᱟᱶᱦᱮᱫ ᱫᱚ ᱟᱡ ᱟᱡ ᱛᱮᱜᱮ ᱩᱪᱟᱹᱲᱚᱜᱼᱟ᱾ ᱦᱚᱸᱜᱼᱚ ᱱᱚᱣᱟ ᱟᱵᱚᱣᱟᱜ ᱚᱞ ᱯᱟᱲᱦᱟᱣ ᱨᱮ ᱱᱚᱜᱼᱚ ᱱᱩᱱᱟᱹᱜ ᱜᱟᱱ ᱴᱷᱟᱢ ᱴᱷᱟᱢ ᱥᱤᱥᱴᱮᱢ ᱵᱟᱹᱱᱩᱜ ᱦᱚᱛᱮᱡ ᱛᱮ ᱟᱵᱚᱣᱟᱜ ᱥᱟᱶᱦᱮᱫ ᱨᱮ ᱴᱷᱤᱠ ᱜᱚᱨᱚᱡᱽ ᱵᱟᱝ ᱦᱤᱡᱩᱜ ᱠᱟᱱᱟ ᱥᱮ ᱵᱟᱵᱚ ᱥᱟᱸᱜᱮᱜ ᱠᱟᱱᱟ ᱯᱟᱹᱴᱷᱩᱣᱟᱹ ᱠᱚ᱾ ᱱᱚᱣᱟ ᱜᱮ ᱢᱤᱫᱴᱟᱝ ᱢᱟᱨᱟᱝ ᱟᱱᱟᱴ᱾ ᱯᱟᱹᱴᱷᱩᱣᱟᱹ ᱠᱚ ᱩᱱ ᱨᱮᱜᱮ ᱵᱚᱱ ᱥᱟᱸᱜᱮ ᱫᱟᱲᱮᱭᱟᱠᱚᱣᱟ ᱡᱩᱫᱤ ᱥᱠᱩᱞ ᱠᱚᱞᱮᱡᱽ ᱠᱚᱨᱮ ᱱᱤᱛ ᱡᱟᱦᱟᱸ ᱯᱟᱲᱦᱟᱣ ᱮᱦᱚᱵ ᱟᱠᱟᱱᱟ, ᱱᱚᱣᱟ ᱠᱚᱨᱮ ᱥᱟᱶᱦᱮᱫ ᱨᱮᱭᱟᱜ ᱨᱟᱥᱟ ᱡᱩᱫᱤ ᱠᱚ ᱧᱟᱢᱟ ᱩᱱᱠᱩ ᱢᱟᱹᱭ ᱵᱟᱹᱵᱩ ᱠᱚ, ᱢᱟᱱᱮ ᱟᱵᱚᱨᱮᱱ ᱱᱩᱠᱩ ᱡᱟᱦᱟᱸ ᱦᱟᱯᱮᱱ ᱫᱤᱱ ᱨᱮᱱ ᱡᱟᱦᱟᱸᱭ ᱚᱱᱚᱞᱤᱭᱟᱹ ᱠᱚ ᱛᱮᱭᱟᱨᱚᱜ ᱥᱮ ᱥᱟᱶᱦᱮᱫ ᱠᱚ ᱵᱮᱱᱟᱣ, ᱩᱱᱠᱩ ᱡᱩᱫᱤ ᱠᱚ ᱛᱮᱭᱟᱨ ᱫᱟᱲᱮᱭᱟᱠᱚᱣᱟ, ᱮᱸᱰᱮᱠᱷᱟᱱ ᱵᱚ ᱧᱮᱞᱟ ᱡᱮ ᱟᱵᱚᱣᱟᱜ ᱱᱚᱣᱟ ᱥᱟᱶᱦᱮᱫ ᱪᱮᱛᱟᱱ ᱨᱮ, ᱢᱮᱱᱢᱟ ᱚᱱᱚᱬᱦᱮ ᱪᱮᱛᱟᱱ ᱨᱮ ᱥᱮ ᱠᱟᱹᱦᱱᱤ ᱪᱮᱛᱟᱱ ᱨᱮ, ᱠᱩᱫᱩᱢ ᱪᱮᱛᱟᱱ ᱨᱮ, ᱥᱮᱨᱮᱧ ᱪᱮᱛᱟᱱ ᱨᱮ, ᱵᱟᱠᱷᱮᱲ ᱪᱮᱛᱟᱱ ᱨᱮ ᱟᱡ ᱛᱮᱜᱮ ᱨᱟᱹᱥᱠᱟᱹ ᱜᱚᱨᱚᱡᱽ ᱥᱮᱴᱮᱨᱚᱜᱼᱟ᱾ ᱱᱚᱣᱟ ᱛᱤᱱ ᱫᱤᱱ ᱵᱟᱵᱚᱱ ᱵᱮᱱᱟᱣ ᱫᱟᱲᱮᱭᱟᱜ ᱠᱟᱱ, ᱟᱨ ᱚᱱᱟ ᱞᱮᱠᱟᱛᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱨᱮ ᱱᱚᱣᱟ ᱫᱚ ᱟᱹᱰᱤᱴᱟ ᱜᱮ ᱦᱩᱭᱩᱜ ᱠᱟᱱᱟ, ᱢᱮᱱᱠᱷᱟᱱ ᱱᱚᱣᱟ ᱫᱚ ᱟᱵᱟᱨ ᱡᱷᱚᱛᱚ ᱦᱚᱲ ᱞᱟᱹᱜᱤᱫ ᱫᱚ ᱵᱟᱝᱟ᱾ ᱡᱷᱚᱛᱚ ᱦᱚᱲ ᱢᱟ ᱚᱱᱟ ᱢᱤᱰᱤᱭᱟᱢ ᱨᱮ ᱯᱟᱲᱦᱟᱣ ᱨᱮᱭᱟᱜ ᱫᱟᱣ ᱵᱟᱭ ᱧᱟᱢᱮᱜᱼᱟ, ᱥᱩᱡᱳᱜᱽ ᱵᱟᱭ ᱧᱟᱢᱮᱜᱼᱟ᱾ ᱡᱟᱦᱟᱸ ᱫᱚ ᱚᱞ ᱪᱤᱠᱤ ᱛᱮ ᱯᱟᱲᱦᱟᱣ ᱦᱩᱭ ᱟᱭᱟ᱾ ᱛᱟᱦᱞᱮ ᱵᱟᱝᱞᱟ ᱢᱟᱫᱽᱫᱷᱚᱢ ᱛᱮ ᱯᱟᱲᱦᱟᱣ ᱠᱟᱛᱮ ᱢᱤᱫᱴᱟᱝ ᱜᱤᱫᱽᱨᱟᱹ ᱛᱤᱨᱮ ᱵᱟᱝᱞᱟ ᱥᱟᱦᱤᱛᱛᱚ ᱨᱮᱭᱟᱜ ᱨᱚᱥ ᱮ ᱧᱟᱢᱟ, ᱛᱟᱨᱯᱚᱨᱮ ᱡᱩᱫᱤ ᱯᱟᱸᱡᱟ ᱫᱟᱲᱮᱭᱟᱜ ᱠᱷᱟᱱᱮ ᱥᱟᱱᱛᱟᱲᱤ ᱥᱟᱦᱤᱛᱛᱚ ᱨᱮᱭᱟᱜ ᱨᱟᱥᱟ, ᱛᱚᱵᱮᱭᱮᱱᱟ ᱩᱱᱤ ᱥᱟᱱᱛᱟᱲᱤ ᱥᱟᱶᱦᱮᱫ ᱟᱠᱷᱲᱟ ᱨᱮ ᱟᱬᱜᱚ ᱫᱟᱲᱮᱭᱟᱜᱼᱟ ᱥᱮ ᱩᱱᱩᱢ ᱫᱟᱲᱮᱭᱟᱜᱼᱟ, ᱩᱱᱩᱢ ᱮᱱᱮᱡ ᱫᱟᱲᱮᱭᱟᱜᱼᱟ, ᱵᱟᱠᱷᱟᱱ ᱫᱚ ᱵᱟᱝ᱾ ᱚᱱᱟ ᱛᱮᱜᱮ ᱟᱨᱦᱚᱸ ᱱᱚᱜᱼᱚ ᱱᱚᱝᱠᱟᱱᱟᱜ ᱞᱟᱹᱭ ᱜᱟᱱᱚᱜᱼᱟ ᱡᱮ ᱱᱤᱛᱚᱜ ᱫᱚ ᱟᱵᱚ ᱡᱮ ᱢᱤᱫᱴᱟᱝ ᱯᱟᱹᱨᱥᱤ ᱞᱟᱹᱜᱤᱫ ᱢᱤᱫᱴᱟᱝ ᱪᱤᱠᱤ ᱜᱮ ᱥᱟᱵ ᱠᱟᱛᱮ ᱞᱟᱦᱟᱜ ᱦᱩᱭᱩᱜ ᱛᱟᱵᱚᱱᱟ᱾ ᱪᱮᱫᱟᱜ ᱥᱮ ᱟᱹᱰᱤ ᱟᱱᱟᱴ ᱯᱟᱲᱟᱜ ᱠᱟᱱᱟ, ᱚᱞᱚᱜ ᱯᱟᱲᱦᱟᱣ ᱠᱚᱨᱮ ᱦᱚᱸ ᱧᱮᱞᱚᱜ ᱠᱟᱱᱟ ᱡᱮ ᱚᱞ ᱪᱤᱠᱤ ᱛᱮ ᱡᱩᱫᱤᱢ ᱯᱟᱲᱦᱟᱜᱼᱟ ᱱᱚᱰᱮ, ᱥᱮ ᱵᱟᱝᱞᱟ ᱯᱟᱹᱨᱥᱤ ᱛᱮᱢ ᱯᱟᱲᱦᱟᱜᱼᱟ ᱯᱚᱥᱪᱤᱢ ᱵᱟᱝᱞᱟ ᱨᱮ, ᱩᱲᱤᱥᱥᱟ ᱨᱮᱭᱟᱜ ᱠᱚᱞᱮᱡᱽ ᱨᱮ ᱡᱩᱫᱤᱢ ᱪᱟᱞᱟᱜᱼᱟ, ᱚᱸᱰᱮ ᱫᱚ ᱩᱲᱤᱭᱟᱹ ᱛᱮ, ᱟᱢ ᱫᱚ ᱩᱲᱤᱭᱟᱹ ᱢᱤᱰᱤᱭᱟᱢ ᱛᱮ ᱯᱟᱲᱦᱟᱣ ᱦᱩᱭ ᱟᱢᱟ, ᱛᱟᱨ ᱢᱟᱱᱮ ᱵᱟᱢ ᱥᱮᱱ ᱫᱟᱲᱮᱭᱟᱜᱼᱟ᱾ ᱡᱷᱟᱲᱠᱷᱚᱸᱰ ᱥᱮᱫ ᱮᱢ ᱥᱮᱱ ᱞᱮᱱᱠᱷᱟᱱ ᱚᱸᱰᱮ ᱢᱟ ᱫᱮᱵᱽᱱᱟᱜᱚᱨᱤ ᱟᱠᱷᱚᱨ ᱛᱮ ᱯᱟᱲᱦᱟᱣ ᱦᱩᱭ ᱟᱢᱟ, ᱛᱟᱦᱞᱮ ᱚᱸᱰᱮ ᱵᱟᱢ ᱥᱮᱱ ᱫᱟᱲᱮᱭᱟᱜᱼᱟ᱾ ᱚᱱᱟ ᱦᱚᱛᱮᱡ ᱛᱮᱜᱮ ᱡᱩᱫᱤ ᱟᱵᱚ ᱜᱚᱴᱟ ᱵᱷᱟᱨᱚᱛ ᱫᱤᱥᱚᱢ ᱨᱮ ᱚᱞᱪᱤᱠᱤ ᱟᱠᱷᱚᱨ ᱛᱮᱜᱮ ᱚᱞᱚᱜ ᱯᱟᱲᱦᱟᱣ ᱮᱦᱚᱵᱟ, ᱮᱸᱰᱮᱠᱷᱟᱱ ᱫᱚ ᱚᱱᱟ ᱚᱱᱟ ᱴᱷᱟᱶ ᱠᱚᱨᱮ ᱚᱞᱪᱤᱠᱤ ᱟᱠᱷᱚᱨ ᱛᱮ ᱚᱞᱚᱜ ᱯᱟᱲᱦᱟᱣ ᱨᱮᱭᱟᱜ ᱫᱟᱣ ᱮᱢ ᱧᱟᱢ ᱞᱮᱠᱷᱟᱱ ᱢᱤᱫᱴᱟᱝ ᱜᱤᱫᱽᱨᱟᱹ ᱤᱱᱰᱤᱭᱟ ᱨᱮᱭᱟᱜ ᱡᱚᱛᱚ ᱡᱟᱭᱜᱟ ᱨᱮᱜᱮ ᱩᱱᱤ ᱚᱸᱰᱮ ᱯᱟᱲᱦᱟᱣ ᱫᱟᱲᱮᱭᱟᱜᱼᱟᱭ ᱟᱭᱟᱜ ᱥᱟᱱᱛᱟᱲᱤ ᱯᱟᱹᱨᱥᱤ ᱛᱟᱞᱟᱛᱮ᱾ ᱡᱟᱭᱦᱳᱠ, ᱱᱚᱝᱠᱟᱱ ᱫᱤᱱ ᱢᱤᱫ ᱫᱤᱱ ᱦᱤᱡᱩᱜ ᱜᱮᱭᱟ, ᱵᱟᱝ ᱫᱚ ᱵᱟᱝᱟ᱾ ᱪᱮᱫᱟᱜ ᱥᱮ ᱱᱚᱜᱼᱚᱭ ᱵᱚᱱ ᱧᱮᱞ ᱮᱫᱟ ᱡᱮ ᱥᱟᱱᱛᱟᱲᱤ ᱥᱟᱶᱦᱮᱫ ᱨᱮ ᱡᱟᱦᱟᱸ ᱫᱚ ᱥᱟᱦᱤᱛᱛᱚ ᱮᱠᱟᱰᱮᱢᱤ ᱥᱤᱨᱯᱟᱹ ᱠᱚ ᱧᱟᱢ ᱮᱫᱟ, ᱚᱸᱰᱮ ᱦᱚᱸ ᱚᱞ ᱪᱤᱠᱤ ᱛᱮ ᱵᱳᱭ ᱥᱮ ᱟᱢᱟᱜ ᱚᱱᱚᱬᱦᱮ, ᱠᱟᱹᱦᱱᱤ, ᱠᱩᱫᱩᱢ ᱮᱢᱟᱱ ᱪᱷᱟᱯᱟ ᱠᱟᱛᱮ ᱚᱸᱰᱮᱢ ᱡᱚᱢᱟ ᱞᱮᱠᱷᱟᱱ ᱛᱚᱵᱮ ᱮᱱᱟᱢ ᱧᱟᱢᱟ᱾ ᱤᱱᱟᱹ ᱛᱟᱭᱚᱢ ᱢᱟ ᱟᱭᱢᱟ ᱠᱟᱛᱷᱟ ᱜᱮ ᱱᱤᱛᱚᱜ ᱯᱚᱥᱪᱤᱢ ᱵᱟᱝᱞᱟ ᱨᱮᱦᱚᱸ ᱱᱚᱣᱟ ᱥᱟᱱᱛᱟᱞᱤ ᱮᱠᱟᱰᱮᱢᱤ, ᱚᱸᱰᱮ ᱠᱷᱚᱱ ᱦᱚᱸ ᱚᱱᱠᱟ ᱜᱮ ᱚᱞ ᱪᱤᱠᱤ ᱛᱮ ᱚᱸᱰᱮ ᱡᱚᱢᱟ ᱠᱟᱛᱮ ᱚᱱᱟ ᱱᱤᱛᱚᱜ ᱧᱟᱢᱚᱜ ᱠᱟᱱᱟ᱾ ᱟᱨ ᱱᱤᱛ ᱢᱟ ᱥᱚᱝᱵᱤᱫᱷᱟᱱ ᱚᱞ ᱪᱤᱠᱤ ᱟᱠᱷᱚᱨ ᱛᱮ ᱪᱷᱟᱯᱟ ᱟᱠᱟᱱᱟ᱾ ᱡᱟᱭᱦᱳᱠ, ᱠᱟᱛᱷᱟ ᱫᱚ ᱦᱩᱭᱩᱜ ᱠᱟᱱᱟ ᱱᱚᱣᱟ ᱡᱮ ᱱᱤᱭᱟᱹ ᱞᱟᱹᱭ ᱠᱟᱛᱮ ᱜᱤᱧ ᱢᱩᱪᱟᱹᱫᱟ ᱡᱮ ᱥᱟᱶᱦᱮᱫ ᱨᱮᱭᱟᱜ ᱨᱟᱥᱟ ᱡᱩᱫᱤ ᱟᱵᱚ ᱡᱩᱫᱤ ᱪᱮᱯᱮᱡ ᱜᱮ ᱦᱩᱭ ᱟᱵᱚᱱᱟ, ᱱᱚᱣᱟ ᱨᱮ ᱥᱟᱸᱜᱮ ᱯᱟᱹᱴᱷᱩᱣᱟᱹ ᱠᱚ ᱛᱮᱭᱟᱨ ᱦᱩᱭᱩᱜᱼᱟ, ᱮᱸᱰᱮᱠᱷᱟᱱ ᱫᱚ ᱚᱞ ᱟᱨ ᱯᱟᱲᱦᱟᱣ ᱨᱮ ᱟᱵᱚ ᱡᱳᱨ ᱮᱢᱟᱜ ᱦᱩᱭᱩᱜ ᱛᱟᱵᱚᱱᱟ᱾ ᱟᱨ ᱚᱱᱟ ᱛᱟᱞᱟ ᱛᱮᱜᱮ ᱟᱵᱚ ᱱᱩᱠᱩ ᱥᱟᱶᱦᱮᱫ ᱨᱮᱱ ᱯᱟᱹᱴᱷᱩᱣᱟᱹ ᱵᱚᱱ ᱵᱟᱹᱲᱛᱤ ᱫᱟᱲᱮᱭᱟᱠᱚᱣᱟ᱾ ᱟᱨ ᱮᱸᱰᱮᱠᱷᱟᱱ ᱜᱮ ᱧᱮᱞ ᱟᱵᱚ ᱯᱩᱛᱷᱤ ᱯᱚᱛᱚᱵ ᱠᱚ ᱠᱤᱨᱤᱧ ᱨᱮᱭᱟᱜ ᱦᱚᱸ ᱟᱡ ᱟᱡ ᱛᱮᱜᱮ ᱵᱟᱹᱰ ᱵᱟᱹᱰ ᱵᱚᱨᱠᱮᱛᱚᱜᱼᱟ᱾ ᱡᱟᱭᱦᱳᱠ, ᱛᱮᱦᱮᱧ ᱱᱚᱣᱟ ᱵᱟᱸᱠᱩᱲᱟ ᱵᱳᱭ ᱢᱮᱞᱟ ᱨᱮ ᱱᱚᱜᱼᱚᱭ ᱡᱮ ᱵᱳᱭ ᱢᱮᱞᱟ ᱥᱟᱶ ᱥᱟᱶᱛᱮ ᱱᱩᱱᱟᱹᱜ ᱜᱟᱱ ᱚᱱᱚᱬᱦᱤᱭᱟᱹ ᱠᱚ ᱚᱱᱚᱬᱦᱮ ᱞᱟᱹᱭ ᱨᱮᱭᱟᱜ ᱫᱟᱣ ᱠᱚ ᱧᱟᱢ ᱠᱮᱫᱟ, ᱱᱚᱣᱟ ᱫᱟᱣ ᱦᱚᱸ ᱢᱤᱫᱴᱟᱝ ᱢᱟᱨᱟᱝ ᱫᱟᱣ ᱠᱟᱱ ᱜᱮᱭᱟ᱾ ᱪᱮᱫᱟᱜ ᱥᱮ ᱚᱞ ᱠᱟᱛᱮ ᱟᱢᱟᱜ ᱢᱚᱱᱮᱨ ᱠᱟᱛᱷᱟ ᱡᱩᱫᱤ ᱟᱨ ᱢᱤᱫ ᱦᱚᱲ ᱴᱷᱮᱱ ᱵᱟᱢ ᱞᱟᱹᱭ ᱯᱟᱥᱱᱟᱣ ᱫᱟᱲᱮᱭᱟᱜᱼᱟ, ᱛᱟᱦᱚᱞᱮ ᱫᱚᱢᱮ ᱢᱚᱡᱽ ᱫᱚ ᱵᱟᱝ ᱟᱴᱠᱟᱨᱚᱜᱼᱟ᱾ ᱡᱟᱭᱦᱳᱠ, ᱛᱮᱦᱮᱧᱟᱜ ᱱᱚᱣᱟ ᱵᱳᱭ ᱢᱮᱞᱟ ᱨᱮ ᱦᱮᱡ ᱠᱟᱛᱮ ᱟᱹᱰᱤ ᱨᱟᱹᱥᱠᱟᱹ ᱜᱮ ᱟᱴᱠᱟᱨ ᱟᱠᱟᱫᱼᱟ᱾ ᱢᱟ ᱮᱱᱠᱷᱟᱱ ᱟᱫᱚ ᱵᱮᱥᱤ ᱠᱟᱛᱷᱟ ᱵᱟᱝ ᱞᱟᱹᱭ ᱠᱟᱛᱮ ᱟᱨᱦᱚᱸ ᱫᱚᱦᱲᱟ ᱠᱟᱭᱛᱮ ᱢᱟᱨᱟᱝ ᱠᱚᱫᱚ ᱡᱚᱦᱟᱨ ᱟᱨ ᱠᱟᱹᱴᱤᱡ ᱠᱚᱫᱚ ᱫᱩᱞᱟᱹᱲ ᱛᱷᱩᱢ ᱮᱢ ᱠᱟᱛᱮ ᱤᱧᱟᱹᱜ ᱠᱟᱛᱷᱟᱧ ᱢᱩᱪᱟᱹᱫ ᱮᱫᱟ᱾ ᱢᱟ ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱢᱟᱱᱚᱛᱟᱱ ᱜᱳᱨᱟᱪᱟᱸᱫᱽ ᱢᱩᱨᱢᱩ ᱜᱚᱢᱠᱮ᱾ ᱩᱱᱤ ᱫᱚ ᱵᱟᱸᱠᱩᱲᱟ ᱡᱮᱞᱟ ᱨᱮᱱ ᱥᱚᱢᱯᱚᱫ, ᱯᱚᱥᱪᱤᱢ ᱵᱟᱝᱞᱟ ᱨᱮᱱ ᱥᱚᱢᱯᱚᱫ, ᱵᱷᱟᱨᱚᱛ ᱫᱤᱥᱚᱢ ᱨᱮᱱ ᱥᱚᱢᱯᱚᱫ ᱠᱟᱱ ᱛᱟᱵᱚᱱᱟᱭ᱾ ᱚᱠᱟ ᱴᱷᱟᱹᱭ ᱨᱮ ᱩᱱᱤ ᱵᱟᱹᱱᱩᱜ ᱠᱟᱫᱮᱭᱟ, ᱚᱞᱪᱤᱠᱤ ᱯᱟᱥᱱᱟᱣ, ᱚᱞᱚᱜ ᱯᱟᱲᱦᱟᱣ ᱥᱟᱶ ᱡᱚᱯᱲᱟᱣ, ᱚᱞ ᱵᱤᱞ ᱛᱮ ᱥᱟᱱᱟᱢ ᱛᱷᱚᱠ ᱨᱮᱜᱮ ᱩᱱᱤ ᱫᱚ ᱞᱮᱛᱟᱲ ᱡᱚᱯᱲᱟᱣ ᱢᱮᱱᱟᱜ ᱠᱟᱫᱮᱭᱟ᱾ ᱦᱟᱱᱮ ᱛᱤᱥ ᱠᱷᱚᱱ ᱪᱚᱝ ᱱᱮ ᱦᱚᱲ ᱫᱚ ᱩᱱ ᱫᱚ ᱯᱨᱟᱭᱢᱟᱨᱤ ᱥᱠᱩᱞ ᱨᱮ ᱦᱚᱭᱛᱳ ᱡᱚᱠᱷᱚᱱᱮᱢ ᱯᱟᱲᱦᱟᱜᱼᱟ, ᱩᱱ ᱠᱷᱚᱱ ᱜᱮ ᱩᱱᱤ ᱫᱚ ᱞᱮᱛᱟᱲ ᱢᱮᱱᱟᱜ ᱠᱟᱫᱮ ᱜᱮᱭᱟ᱾ ᱟᱫᱚ ᱚᱱᱟ ᱦᱚᱛᱮᱡ ᱛᱮ ᱩᱱᱤ ᱫᱚ ᱱᱚᱝᱠᱟᱱ ᱢᱤᱫᱴᱟᱝ ᱥᱟᱹᱜᱩᱱᱟᱱ ᱟᱠᱷᱲᱟ ᱨᱮ, ᱱᱟᱯᱟᱭ ᱟᱠᱷᱲᱟ ᱨᱮ ᱦᱮᱡ ᱠᱟᱛᱮ ᱟᱭᱟᱜ ᱫᱟᱢᱟᱱ ᱛᱷᱩᱛᱤ ᱟᱵᱚ ᱛᱟᱞᱟᱨᱮ ᱥᱚᱫᱚᱨ ᱠᱮᱫ ᱫᱚ ᱟᱹᱰᱤ ᱵᱚᱱ ᱠᱤᱥᱟᱹᱬ ᱮᱱᱟ ᱵᱚᱱ, ᱜᱚᱨᱚᱵ ᱮᱱᱟ ᱵᱚᱱ᱾ ᱱᱤᱛ ᱫᱚ ᱟᱨᱦᱚᱸ ᱚᱱᱚᱬᱦᱮ ᱟᱠᱷᱲᱟ᱾ ᱱᱚᱣᱟ ᱟᱠᱷᱲᱟ ᱨᱮ ᱡᱟᱦᱟᱸᱭ ᱠᱚᱠᱚ ᱥᱮᱞᱮᱫᱚᱜ ᱠᱟᱱ ᱫᱚᱠᱚ, ᱥᱮᱴᱮᱨ ᱟᱠᱟᱱ ᱫᱚᱠᱚ, ᱩᱱᱠᱩ ᱠᱚᱫᱚ ᱜᱟᱹᱠᱷᱩᱲᱟᱱ ᱠᱚ᱾ ᱚᱧᱡᱚᱞ ᱠᱤᱥᱠᱩ ᱢᱮᱱᱟᱜ ᱠᱟᱫᱮᱭᱟ, ᱚᱱᱛᱮ ᱠᱷᱚᱱ ᱦᱮᱡ ᱟᱠᱟᱱᱟ᱾ ᱩᱱᱤ ᱫᱚ ᱢᱤᱫᱴᱟᱝ ᱠᱚᱞᱮᱡᱽ ᱨᱮᱱ ᱥᱟᱱᱛᱟᱲᱤ ᱴᱤᱪᱟᱨ ᱠᱟᱱ ᱛᱟᱵᱚᱱᱟᱭ᱾ ᱨᱟᱢᱫᱟᱥ ᱴᱩᱰᱩ ᱢᱮᱱᱟᱭᱟ, ᱩᱱᱤ ᱦᱚᱸ ᱢᱤᱫᱴᱟᱝ ᱜᱟᱹᱠᱷᱩᱲᱤᱭᱟᱹ ᱚᱱᱚᱞᱤᱭᱟᱹ ᱢᱮᱱᱟᱜ ᱠᱟᱫᱮᱭᱟ᱾ ᱢᱟᱹᱭ ᱥᱚᱢᱯᱟ ᱦᱟᱸᱥᱫᱟ, ᱩᱱᱤ ᱦᱚᱸ ᱟᱹᱰᱤ ᱫᱤᱱ ᱠᱷᱚᱱ ᱟᱹᱰᱤ ᱠᱮᱴᱮᱡ ᱚᱞᱮᱫ ᱛᱟᱵᱚᱱᱟ᱾ ᱥᱟᱨᱚᱫᱟ ᱯᱨᱚᱥᱟᱫᱽ ᱠᱤᱥᱠᱩ ᱢᱮᱱᱟᱜ ᱠᱟᱫᱮᱭᱟ, ᱩᱱᱤ ᱫᱚ ᱱᱤᱛᱚᱜ ᱵᱷᱟᱨᱚᱛ ᱫᱤᱥᱚᱢ ᱨᱮ ᱢᱤᱫ ᱠᱟᱛᱷᱟ ᱛᱮᱠᱚ ᱩᱨᱩᱢᱮᱭᱟ᱾ ᱢᱮᱱᱟᱜ ᱠᱟᱫᱮᱭᱟ ᱡᱚᱜᱚᱱᱱᱟᱛᱷ ᱥᱚᱨᱮᱱ ᱜᱚᱢᱠᱮ, ᱡᱟᱦᱟᱸᱭ ᱫᱚ ᱥᱟᱦᱤᱛᱛᱚ ᱮᱠᱟᱰᱮᱢᱤ ᱠᱷᱚᱱ ᱥᱤᱨᱯᱟᱹᱭ ᱧᱟᱢ ᱟᱠᱟᱫ ᱛᱟᱵᱚᱱᱟ, ᱚᱱᱚᱬᱦᱮ ᱚᱞ ᱠᱟᱛᱮ ᱢᱮᱱᱟᱜ ᱠᱟᱫᱮᱭᱟ᱾ ᱱᱚᱰᱮ ᱢᱮᱱᱟᱜ ᱠᱟᱫᱮᱭᱟ ᱰᱚᱠᱴᱚᱨ ᱚᱥᱤᱛ ᱥᱚᱨᱮᱱ, ᱠᱟᱹᱴᱤᱡ ᱢᱟᱲᱟᱝ ᱩᱱᱤᱭᱟᱜ ᱤᱧ ᱞᱟᱹᱭ ᱠᱮᱫᱟ, ᱮᱥᱳᱥᱤᱭᱮᱴ ᱯᱨᱚᱯᱷᱮᱥᱚᱨ ᱮ ᱛᱟᱦᱮᱸ ᱠᱟᱱ ᱛᱟᱵᱚᱱᱟ᱾ ᱱᱮ ᱫᱚ ᱦᱚᱭᱛᱳ ᱫᱷᱩᱲᱤ ᱨᱮ ᱡᱚᱠᱷᱚᱱᱮᱢ ᱠᱷᱮᱞᱟ, ᱩᱱ ᱠᱷᱚᱱ ᱩᱱᱤ ᱫᱚ ᱚᱞᱮᱫ ᱛᱟᱵᱚᱱᱟ᱾ ᱱᱮ ᱦᱚᱲ ᱥᱮᱫ ᱫᱚ ᱩᱱᱤ ᱫᱚ ᱫᱟᱫᱟ ᱥᱮ ᱜᱩᱨᱩᱫᱮᱵ ᱞᱮᱠᱟ᱾ ᱢᱮᱱᱟᱜ ᱠᱟᱫᱮᱭᱟ ᱚᱯᱚᱨᱱᱟ ᱢᱩᱨᱢᱩ, ᱩᱱᱤ ᱦᱚᱸ ᱯᱟᱹᱴᱷᱩᱣᱟᱹ ᱠᱟᱱ ᱨᱮᱦᱚᱸᱭ, ᱩᱱᱤ ᱫᱚ ᱢᱚᱴᱟᱢᱩᱴᱤ ᱯᱚᱥᱪᱤᱢ ᱵᱟᱝᱞᱟ ᱨᱮ ᱥᱟᱱᱛᱟᱲᱤ ᱟᱨ ᱵᱟᱝᱞᱟ ᱵᱟᱱᱟᱨ ᱛᱮᱜᱮ ᱞᱮᱛᱟᱲ ᱮ ᱚᱞ ᱮᱫᱟ, ᱟᱨ ᱩᱱᱤᱭᱟᱜ ᱩᱯᱨᱩᱢ ᱦᱚᱸ ᱞᱮᱛᱟᱲ ᱜᱮ ᱢᱮᱱᱟᱜ ᱠᱟᱫᱮᱭᱟ᱾ ᱞᱚᱠᱠᱷᱚᱱ ᱠᱤᱥᱠᱩ ᱜᱚᱢᱠᱮ ᱢᱮᱱᱟᱜ ᱠᱟᱫᱮᱭᱟ, ᱡᱟᱦᱟᱸᱭ ᱫᱚ ᱱᱤᱛ ᱫᱚ ᱦᱩᱭᱩᱜ ᱠᱟᱱᱟ ᱵᱷᱟᱨᱚᱛ ᱫᱤᱥᱚᱢ ᱨᱮᱱ ᱡᱟᱦᱟᱸᱭ ᱨᱟᱥᱴᱨᱚᱯᱚᱛᱤ, ᱩᱱᱤ ᱯᱟᱥᱮ ᱫᱩᱲᱩᱵ ᱯᱟᱱᱛᱮ ᱞᱮᱠᱟ ᱦᱚᱲ ᱠᱟᱱ ᱛᱟᱵᱚᱱᱟᱭ, ᱫᱩᱲᱩᱵ ᱯᱟᱱᱛᱮ ᱠᱟᱛᱮ ᱦᱮᱡ ᱠᱟᱱ ᱛᱟᱵᱚᱱᱟ᱾ ᱱᱚᱜᱼᱚ ᱱᱚᱝᱠᱟᱱ ᱢᱟᱱᱚᱛᱟᱱ ᱠᱚ, ᱱᱚᱝᱠᱟᱱ ᱢᱟᱱᱚᱛᱟᱱ ᱠᱚ ᱢᱮᱱᱟᱜ ᱠᱟᱫᱮᱭᱟ ᱥᱟᱨᱚᱫᱟ ᱯᱨᱚᱥᱟᱫᱽ ᱠᱤᱥᱠᱩ, ᱡᱟᱦᱟᱸᱭ ᱫᱚ ᱱᱤᱛᱚᱜ ᱵᱷᱟᱨᱚᱛ ᱫᱤᱥᱚᱢ ᱨᱮ ᱢᱤᱫ ᱠᱟᱛᱷᱟ ᱛᱮᱠᱚ ᱩᱨᱩᱢᱮᱭᱟ ᱠᱚ᱾ ᱱᱚᱝᱠᱟᱱ ᱢᱟᱱᱚᱛᱟᱱ ᱠᱚ ᱟᱵᱚᱣᱟᱜ ᱛᱮᱦᱮᱧ ᱟᱠᱷᱲᱟ ᱨᱮ ᱢᱤᱫᱴᱟᱝ ᱛᱮᱦᱮᱧᱟᱜ ᱡᱟᱦᱟᱸ ᱧᱟᱯᱟᱢ, ᱱᱩᱠᱩ ᱚᱱᱚᱬᱦᱤᱭᱟᱹ ᱠᱚ ᱱᱩᱠᱩ ᱫᱩᱲᱩᱵ ᱯᱟᱱᱛᱮ ᱠᱟᱜ ᱠᱚᱫᱚ, ᱱᱚᱣᱟ ᱢᱤᱫᱴᱟᱝ ᱵᱟᱸᱠᱩᱲᱟ ᱵᱳᱭ ᱢᱤᱫᱴᱟᱝ ᱱᱟᱜᱟᱢ ᱜᱮ ᱛᱮᱭᱟᱨ ᱠᱮᱜᱼᱟᱭ᱾ ᱱᱚᱣᱟ ᱱᱟᱜᱟᱢ ᱫᱤᱱ ᱨᱮ ᱢᱤᱫ ᱫᱷᱟᱣ ᱢᱟᱥᱮ ᱡᱳᱨ ᱢᱤᱫ ᱫᱷᱟᱣ ᱛᱤ ᱛᱷᱟᱭᱚ ᱛᱟᱵᱚᱱ ᱯᱮ᱾ ᱟᱨ ᱱᱚᱣᱟ ᱠᱚ ᱱᱩᱱᱟᱹᱜ ᱜᱟᱱ ᱧᱟᱯᱟᱢ ᱟᱠᱟᱫ ᱵᱚᱱ ᱟᱨ ᱱᱚᱣᱟ ᱫᱟᱣ ᱵᱚᱱ ᱧᱟᱢ ᱟᱠᱟᱫ ᱫᱚ, ᱚᱱᱟ ᱨᱮᱱ ᱟᱥᱚᱞ ᱡᱟᱦᱟᱸᱭ ᱠᱟᱱ ᱛᱟᱵᱚᱱᱟᱭ ᱠᱟᱹᱨᱤᱜᱚᱞ, ᱩᱱᱤ ᱫᱚ ᱰᱤᱮᱞᱳ ᱥᱟᱦᱮᱵᱽ, ᱟᱹᱰᱤ ᱢᱟᱱᱚᱛᱟᱱ ᱢᱟᱨᱥᱟᱞ ᱴᱩᱰᱩ, ᱱᱚᱣᱟ ᱵᱟᱸᱠᱩᱲᱟ ᱡᱮᱞᱟ 41 ᱟᱱᱟᱜ ᱡᱟᱦᱟᱸ ᱵᱳᱭ ᱢᱮᱞᱟ ᱨᱮᱱ ᱩᱱᱤ ᱫᱚ ᱚᱱᱟ ᱥᱮᱠᱨᱮᱴᱟᱨᱤ ᱠᱟᱱᱟᱭ᱾ ᱩᱱᱤ ᱫᱚ ᱱᱮᱦᱚᱨ ᱟᱹᱞᱤᱧ ᱡᱟᱦᱟᱸ ᱦᱮᱱᱟᱜ ᱞᱤᱧ ᱱᱚᱰᱮ ᱥᱚᱧᱪᱟᱞᱚᱱ ᱯᱟᱦᱴᱟ ᱠᱷᱚᱱ ᱥᱮ ᱵᱟᱸᱠᱩᱲᱟ ᱡᱮᱞᱟ ᱨᱮᱱ ᱠᱚᱵᱤ ᱠᱚ, ᱚᱱᱚᱬᱦᱤᱭᱟᱹ ᱠᱚ ᱥᱮ ᱥᱟᱱᱟᱢ ᱯᱟᱦᱴᱟ ᱠᱷᱚᱱ ᱟᱨ ᱢᱤᱫ ᱫᱷᱟᱣ ᱥᱟᱨᱦᱟᱣ ᱵᱟᱲᱟ ᱦᱚᱪᱚ ᱦᱩᱭᱩᱜ ᱠᱟᱱᱟ᱾ ᱟᱨ ᱜᱚᱢᱠᱮ, ᱡᱟᱦᱟᱸ ᱫᱚ ᱟᱨ ᱢᱤᱫᱴᱟᱝ ᱠᱟᱛᱷᱟ ᱞᱟᱹᱭ ᱦᱩᱭᱩᱜ ᱠᱟᱱᱟ, ᱟᱞᱮ ᱫᱚ ᱵᱟᱝᱞᱮ ᱯᱩᱨᱟᱹᱜ ᱠᱟᱱᱟ, ᱚᱱᱚᱬᱦᱤᱭᱟᱹ ᱠᱚ ᱵᱟᱞᱮ ᱯᱩᱨᱟᱹᱜ ᱠᱟᱱᱟ, ᱨᱟᱹᱥᱠᱟᱹ ᱨᱩᱥᱤᱠᱟ ᱠᱚ ᱵᱟᱝ ᱠᱚ ᱯᱩᱨᱟᱹᱜ ᱠᱟᱱ ᱛᱟᱞᱮᱭᱟ᱾ ᱢᱤᱫ ᱫᱤᱱ ᱛᱮ ᱵᱟᱝᱞᱮ ᱟᱴᱟᱸᱰᱚᱜ ᱠᱟᱱᱟ, ᱟᱹᱰᱤ ᱟᱱᱟᱴ ᱮᱴᱠᱮᱴᱚᱬᱮ ᱞᱮ ᱵᱩᱡᱷᱟᱹᱣ ᱮᱫᱟ᱾ ᱚᱱᱟ ᱴᱷᱮᱱ ᱟᱢ ᱡᱟᱦᱟᱸ ᱫᱟᱣ ᱮᱢ ᱮᱢ ᱠᱟᱜ ᱞᱮ ᱫᱚ, ᱚᱱᱟ ᱛᱮᱫᱚ ᱟᱹᱰᱤ ᱟᱹᱰᱤ ᱞᱮ ᱥᱟᱨᱦᱟᱣᱮᱫ ᱢᱮᱭᱟ ᱞᱮ᱾ ᱟᱢ ᱦᱚᱛᱮ ᱛᱮ ᱟᱞᱮ ᱞᱮ ᱠᱚᱲᱟᱢ ᱯᱷᱩᱞᱟᱹᱣ ᱟᱠᱟᱱ ᱛᱮᱞᱮ ᱫᱟᱹᱨᱭᱟᱹᱣ ᱟᱠᱟᱱ ᱛᱟᱞᱮᱭᱟ, ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱢᱮᱱᱠᱷᱟᱱ ᱱᱤᱭᱟᱹ ᱥᱩᱢᱩᱝ ᱛᱮᱫᱚ ᱵᱟᱝ, ᱟᱞᱮ ᱞᱮ ᱠᱷᱚᱡᱽ ᱠᱟᱱᱟ, ᱟᱞᱮ ᱦᱟᱱᱮ 12:30 ᱠᱷᱚᱱ ᱧᱤᱫᱟᱹ 9ᱴᱟ ᱫᱷᱟᱹᱨᱤᱡ ᱯᱨᱳᱜᱨᱟᱢ, ᱚᱱᱟ ᱠᱚ ᱛᱟᱭᱚᱢ ᱫᱟᱨᱟᱢ ᱟᱥᱚᱜᱼᱟ᱾ ᱟᱨ ᱩᱱᱠᱩ ᱱᱚᱣᱟ ᱫᱚ ᱱᱮ ᱦᱚᱲᱟᱜ ᱥᱩᱢᱩᱝ ᱫᱚ ᱵᱟᱝ, ᱱᱚᱰᱮ ᱡᱟᱦᱟᱸ ᱛᱤᱱᱟᱹᱜ ᱠᱚ ᱥᱚᱦᱚᱨ ᱥᱮᱴᱮᱨ ᱠᱟᱱ ᱛᱟᱵᱚᱱ, ᱚᱱᱚᱬᱦᱤᱭᱟᱹ ᱠᱚ, ᱚᱱᱚᱞᱤᱭᱟᱹ ᱠᱚ, ᱯᱟᱹᱨᱥᱤ ᱥᱟᱶᱦᱮᱫ ᱜᱚᱲᱚᱲᱤᱭᱟᱹ ᱠᱚ, ᱡᱟᱦᱟᱸ ᱠᱚ ᱯᱟᱹᱴᱷᱩᱣᱟᱹ ᱠᱚ, ᱥᱟᱱᱟᱢ ᱠᱚ ᱯᱟᱦᱴᱟ ᱠᱷᱚᱱ ᱢᱤᱫᱴᱟᱝ ᱟᱢ ᱴᱷᱮᱱ ᱢᱤᱫᱴᱟᱝ ᱟᱹᱨᱡᱤ ᱥᱟᱠᱟᱢ ᱢᱮᱱᱟᱜᱼᱟ, ᱚᱱᱟ ᱟᱹᱨᱡᱤ ᱥᱟᱠᱟᱢ ᱛᱮᱦᱮᱧ ᱱᱚᱣᱟ ᱟᱠᱷᱲᱟ ᱠᱷᱚᱱ ᱟᱢ ᱞᱮ ᱪᱟᱞ ᱟᱢᱟ᱾ ᱛᱟᱭᱚᱢ ᱟᱠᱟᱱ ᱫᱤᱱ ᱨᱮ ᱡᱟᱛᱮ ᱟᱨᱦᱚᱸ ᱥᱟᱸᱜᱮ ᱥᱟᱸᱜᱮ ᱯᱨᱳᱜᱨᱟᱢ ᱞᱮ ᱧᱟᱢ ᱢᱟ, ᱚᱠᱛᱚ ᱞᱮ ᱧᱟᱢ ᱢᱟ, ᱥᱟᱸᱜᱮ ᱦᱚᱲ ᱠᱚ ᱥᱮᱴᱮᱨ ᱫᱟᱲᱮ ᱛᱟᱞᱮ ᱢᱟ᱾ ᱟᱞᱮᱨᱮᱱ ᱚᱱᱚᱲᱦᱤᱭᱟᱹ ᱠᱚ ᱥᱟᱺᱜᱤᱧ ᱥᱟᱺᱜᱤᱧ ᱠᱚ ᱦᱤᱡᱩᱜ ᱠᱟᱱᱟ, ᱨᱮᱸᱜᱮᱡ ᱜᱮᱭᱟ ᱠᱚ, ᱯᱚᱭᱥᱟ ᱵᱷᱟᱲᱟ ᱦᱚᱸ ᱵᱟᱹᱱᱩᱜ ᱛᱟᱠᱚᱣᱟ᱾ ᱡᱟᱦᱟᱸᱭ ᱵᱳᱭ ᱫᱚᱠᱟᱱ ᱠᱚ ᱢᱮᱱᱟᱜ ᱠᱚᱣᱟ, ᱩᱱᱠᱩ ᱠᱚ ᱵᱳᱭ ᱫᱚᱠᱟᱱ ᱠᱚ ᱟᱹᱜᱩᱭᱮᱫ ᱠᱷᱟᱱ ᱚᱠᱟ ᱨᱮᱠᱚ ᱛᱟᱦᱮᱱᱟ, ᱚᱱᱠᱟᱱᱟᱜ ᱟᱹᱰᱤ ᱟᱱᱟᱴ ᱧᱮᱞᱚᱜ ᱠᱟᱱᱟ᱾ ᱚᱱᱠᱟᱱ ᱢᱤᱫ ᱵᱟᱨ ᱟᱢ ᱴᱷᱮᱱ ᱟᱹᱨᱡᱤ ᱞᱮ ᱫᱚᱦᱚ ᱟᱠᱟᱫᱟ, ᱛᱟᱭᱚᱢ ᱫᱟᱨᱟᱢ ᱚᱱᱟ ᱦᱚᱛᱮ ᱚᱱᱟᱢ ᱩᱭᱦᱟᱹᱨ ᱵᱷᱟᱵᱽᱱᱟᱭ ᱛᱟᱵᱚᱱᱟ᱾ ᱚᱱᱟ ᱟᱹᱨᱡᱤ ᱥᱟᱠᱟᱢ ᱪᱟᱞ ᱞᱟᱹᱜᱤᱫ ᱠᱷᱮᱨᱣᱟᱞ ᱢᱟᱨᱥᱟᱞ ᱜᱟᱶᱛᱟ ᱨᱮᱱ ᱥᱮᱠᱨᱮᱴᱟᱨᱤ ᱵᱟᱠᱷᱟᱱ ᱯᱨᱮᱥᱤᱰᱮᱱᱴ ᱟᱨ ᱟᱥᱟ ᱨᱮᱱ ᱡᱟᱦᱟᱸᱭ ᱥᱮᱠᱨᱮᱴᱟᱨᱤ ᱵᱟᱠᱷᱟᱱ ᱯᱨᱮᱥᱤᱰᱮᱱᱴ, ᱱᱚᱰᱮ ᱦᱮᱱᱟᱜ ᱵᱷᱟᱨᱚᱛ ᱫᱤᱥᱚᱢ, ᱵᱷᱟᱨᱚᱛ ᱡᱟᱠᱟᱛ ᱡᱟᱦᱟᱸ ᱥᱟᱱᱛᱟᱲᱤ ᱚᱱᱚᱞᱤᱭᱟᱹ ᱜᱟᱶᱛᱟ ᱨᱮᱱ ᱡᱟᱦᱟᱸᱭ ᱢᱮᱱᱟᱜ ᱠᱟᱫᱮᱭᱟ ᱯᱨᱮᱥᱤᱰᱮᱱᱴ, ᱩᱱᱤ ᱟᱨ ᱟᱹᱰᱤ ᱢᱟᱱᱚᱛᱟᱱ ᱡᱚᱜᱚᱱᱱᱟᱛᱷ ᱥᱚᱨᱮᱱ, ᱡᱟᱦᱟᱸᱭ ᱫᱚ ᱥᱟᱦᱤᱛᱭᱚ ᱮᱠᱟᱰᱮᱢᱤ ᱥᱤᱨᱯᱟᱹᱭ ᱧᱟᱢ ᱟᱠᱟᱫ ᱛᱟᱵᱚᱱᱟ, ᱟᱨ ᱢᱤᱫᱴᱟᱝ ᱥᱟᱦᱤᱛᱭᱤᱠ ᱥᱮ ᱚᱱᱚᱲᱦᱤᱭᱟᱹ ᱥᱟᱨᱚᱫᱟ ᱯᱨᱚᱥᱟᱫᱽ ᱠᱤᱥᱠᱩ, ᱱᱩᱠᱩᱣᱟᱜ ᱛᱟᱞᱟᱛᱮ ᱱᱩᱭ ᱟᱹᱰᱤ ᱢᱟᱱᱚᱛᱟᱱ ᱰᱤᱮᱞᱳ ᱥᱟᱦᱮᱵᱽ ᱢᱟᱨᱥᱟᱞ ᱴᱩᱰᱩᱣᱟᱜ ᱛᱤᱨᱮ ᱟᱵᱚᱣᱟᱜ ᱟᱹᱨᱡᱤ ᱥᱟᱠᱟᱢ ᱪᱟᱞ ᱞᱟᱹᱜᱤᱫ ᱟᱨᱫᱟᱥ ᱦᱩᱭᱩᱜ ᱠᱟᱱᱟ᱾ ᱡᱟᱦᱟᱸᱭ ᱠᱚ ᱠᱷᱮᱨᱣᱟᱞ ᱢᱟᱨᱥᱟᱞ ᱜᱟᱶᱛᱟ ᱥᱮᱠᱨᱮᱴᱟᱨᱤ ᱵᱟᱠᱷᱟᱱ ᱯᱨᱮᱥᱤᱰᱮᱱᱴ, ᱟᱥᱟ ᱨᱮᱱ ᱥᱮᱠᱨᱮᱴᱟᱨᱤ ᱵᱟᱠᱷᱟᱱ ᱯᱨᱮᱥᱤᱰᱮᱱᱴ, ᱱᱩᱠᱩᱣᱟᱜ ᱛᱤᱨᱮ ᱛᱤ ᱛᱮ ᱢᱤᱫᱴᱟᱝ ᱟᱹᱨᱡᱤ ᱥᱟᱠᱟᱢ ᱱᱩᱭ ᱜᱚᱢᱠᱮ ᱴᱷᱮᱱ ᱪᱟᱞ ᱦᱩᱭᱩᱜ ᱠᱟᱱᱟ᱾ ᱟᱪᱪᱷᱟ, ᱱᱤᱭᱟᱹ ᱛᱟᱭᱚᱢ ᱥᱮᱨᱮᱧ ᱟᱨ ᱮᱱᱮᱡ ᱥᱮᱨᱮᱧ ᱢᱮᱱᱟᱜᱼᱟ, ᱱᱩᱠᱩ ᱠᱚ ᱯᱩᱨᱟᱹᱣ ᱠᱟᱱ ᱥᱮ ᱟᱹᱰᱤ ᱱᱟᱯᱟᱭ ᱱᱟᱯᱟᱭ ᱟᱨᱴᱤᱥᱴ ᱦᱮᱱᱟᱜ ᱠᱚ ᱛᱟᱵᱚᱱᱟ᱾ ᱟᱫᱚ ᱱᱤᱛ ᱫᱚ ᱢᱟᱹᱭ ᱚᱧᱡᱚᱞᱤ ᱠᱤᱥᱠᱩ, ᱱᱩᱭ ᱦᱚᱸ ᱵᱷᱟᱨᱚᱛ ᱫᱤᱥᱚᱢ ᱨᱮ ᱱᱤᱛ ᱫᱚᱭ ᱫᱟᱹᱲ ᱟᱠᱟᱫ ᱛᱟᱵᱚᱱᱟᱭ, ᱱᱤᱛ ᱫᱚᱭ ᱠᱟᱢᱥᱟ ᱵᱟᱲᱟᱭ ᱠᱟᱱ ᱛᱟᱵᱚᱱᱟ ᱚᱱᱚᱬᱦᱮ ᱛᱮ, ᱥᱟᱸᱫᱮᱥ ᱟᱛᱮ᱾ ᱚᱱᱠᱟᱱᱤᱡ ᱢᱮᱱᱟᱜ ᱚᱱᱚᱬᱦᱤᱭᱟᱹ ᱵᱚᱱ ᱦᱚᱦᱚᱭᱟ ᱚᱧᱡᱚᱞᱤ ᱠᱤᱥᱠᱩ, ᱚᱸᱫᱟ ᱠᱷᱚᱱ ᱥᱚᱦᱚᱨ ᱥᱮᱴᱮᱨ ᱠᱟᱱ ᱛᱟᱵᱚᱱᱟ᱾ ᱚᱸᱫᱟ ᱨᱮᱱᱟᱜ ᱜᱮ ᱢᱤᱫ ᱠᱚᱞᱮᱡᱽ ᱨᱮᱱ ᱥᱟᱱᱛᱟᱲᱤ ᱴᱤᱪᱟᱨ ᱠᱟᱱ ᱛᱟᱵᱚᱱᱟᱭ᱾ ᱡᱚᱦᱟᱨ ᱜᱚᱸᱥᱟᱭ ᱢᱟᱨᱟᱝ ᱵᱩᱨᱩ᱾ ᱢᱟᱹᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱢᱟᱱᱚᱛᱟᱱᱤ ᱠᱚ ᱟᱨ ᱥᱟᱢᱟᱝ ᱯᱟᱦᱴᱟ ᱨᱮ ᱫᱩᱲᱩᱵ ᱟᱠᱟᱱ ᱟᱸᱡᱚᱢᱤᱭᱟᱹ, ᱧᱮᱧᱮᱞᱤᱭᱟᱹ, ᱯᱩᱛᱷᱤ ᱫᱩᱞᱟᱹᱲᱤᱭᱟᱹ, ᱯᱟᱹᱨᱥᱤ ᱥᱟᱶᱦᱮᱫ ᱥᱟᱶᱛᱟ ᱫᱩᱞᱟᱹᱲᱤᱭᱟᱹ ᱥᱟᱱᱟᱢ ᱠᱚᱴᱷᱮᱱ ᱢᱟᱨᱟᱝ ᱠᱚᱫᱚ ᱢᱟᱱᱚᱛ ᱡᱚᱦᱟᱨ, ᱦᱩᱰᱤᱧ ᱠᱚ ᱴᱷᱮᱱ ᱫᱩᱞᱟᱹᱲ ᱪᱟᱞ ᱠᱟᱛᱮ ᱤᱧᱟᱹᱜ ᱢᱤᱫᱴᱮᱡ ᱦᱩᱰᱤᱧ ᱚᱱᱚᱬᱦᱮᱧ ᱟᱸᱡᱚᱢ ᱟᱵᱚᱱ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱯᱩᱛᱷᱤ᱾ ᱵᱮᱨ ᱨᱟᱠᱟᱵᱚᱜ, ᱵᱮᱲᱟ ᱦᱟᱹᱥᱩᱨᱚᱜ, ᱫᱷᱟᱹᱨᱛᱤ ᱩᱞᱟᱹᱴ ᱯᱟᱞᱟᱴᱚᱜ, ᱠᱟᱬᱟ ᱢᱟᱹᱱᱢᱤᱭᱟᱜ ᱢᱮᱫ ᱵᱩᱥᱟᱹᱲᱚᱜ᱾ ᱛᱟᱲᱟᱢ ᱰᱟᱦᱟᱨ ᱨᱮ ᱦᱚᱨ ᱫᱤᱥᱟᱹᱭ ᱩᱫᱩᱜ, ᱥᱮᱪᱮᱫ ᱵᱟᱹᱛᱤᱛᱮ ᱡᱤᱭᱚᱱ ᱢᱟᱨᱥᱟᱞᱚᱜ᱾ ᱚᱜᱚᱢ ᱫᱚᱨᱭᱟ ᱠᱷᱚᱱ ᱚᱣᱟᱨ ᱢᱮ ᱢᱩᱠᱛᱟ, ᱡᱤᱭᱚᱱ ᱨᱮ ᱥᱟᱹᱨᱤ ᱜᱟᱛᱮ ᱛᱤᱥ ᱦᱚᱸ ᱵᱟᱭ ᱮᱲᱮᱭᱟ, ᱛᱤᱥ ᱦᱚᱸ ᱯᱟᱹᱛᱭᱟᱹᱣ ᱵᱟᱝ ᱟᱫᱚᱜ᱾ ᱯᱟᱹᱛᱭᱟᱹᱣ ᱨᱮ ᱥᱮᱸᱜᱮᱞ ᱵᱟᱝ ᱡᱩᱰᱤ, ᱵᱤᱨ ᱵᱩᱨᱩ, ᱱᱟᱹᱭ ᱜᱟᱰᱟ, ᱫᱮᱥ ᱫᱤᱥᱚᱢ, ᱚᱱᱛᱚᱨ ᱵᱷᱤᱛᱤᱨ ᱨᱮ ᱡᱚᱴᱮᱫ ᱟᱹᱜᱩᱭ, ᱥᱟᱶᱛᱟ ᱟᱹᱨᱥᱤ ᱨᱮ ᱯᱷᱩᱴᱟᱹᱣ ᱵᱟᱦᱟ ᱥᱟᱲᱚᱜ᱾ ᱟᱹᱠᱤᱞ ᱜᱮᱭᱟᱱᱮ ᱟᱨᱡᱟᱣ, ᱡᱤᱭᱚᱱ ᱰᱟᱦᱟᱨᱮ ᱪᱤᱠᱟᱹᱲ, ᱡᱟᱹᱛᱤ ᱥᱟᱶᱛᱟ ᱪᱤᱠᱟᱹᱲᱚᱜ᱾ ᱯᱩᱛᱷᱤ ᱯᱟᱲᱦᱟᱣ ᱢᱮ, ᱯᱩᱛᱷᱤ ᱯᱟᱲᱦᱟᱣ ᱦᱚᱪᱚ ᱠᱚᱢ, ᱯᱩᱛᱷᱤ ᱯᱟᱲᱦᱟᱣ ᱛᱮᱫᱚ ᱵᱩᱫᱽᱫᱷᱤ ᱮᱨᱮᱲ᱾ ᱥᱟᱱᱟᱢ ᱠᱚᱜᱮ ᱫᱚᱲᱦᱟ ᱛᱮ ᱡᱚᱦᱟᱨ᱾ ᱢᱟᱹᱭ ᱚᱧᱡᱚᱞᱤ ᱠᱤᱥᱠᱩ, ᱥᱟᱸᱜᱮ ᱥᱟᱨᱦᱟᱣ᱾ ᱱᱤᱭᱟᱹ ᱛᱟᱭᱚᱢ ᱫᱚᱵᱚᱱ ᱦᱚᱦᱚᱭᱟ ᱟᱨ ᱢᱤᱫ ᱜᱟᱹᱠᱷᱩᱲᱟᱱ ᱚᱱᱚᱬᱦᱤᱭᱟᱹ ᱨᱟᱢᱫᱟᱥ ᱴᱩᱰᱩ, ᱚᱠᱛᱚ ᱫᱚ ᱪᱟᱵᱟ ᱟᱠᱟᱱ ᱛᱟᱵᱚᱱᱟ, 4ᱴᱟ ᱨᱮ ᱪᱟᱵᱟ ᱠᱟᱛᱷᱟ ᱛᱟᱵᱚᱱ, 4:15 ᱵᱟᱡᱟᱣ ᱟᱠᱟᱱᱟ᱾ ᱚᱱᱟ ᱞᱮᱠᱟᱛᱮ ᱫᱚᱢᱮ ᱤᱱᱴᱨᱳᱰᱟᱠᱥᱚᱱ ᱫᱚ ᱟᱞᱚᱯᱮ ᱮᱢᱟ, ᱚᱱᱚᱬᱦᱮ ᱨᱮ ᱪᱟᱞᱟᱜ ᱛᱟᱵᱚᱱ ᱯᱮ᱾ 4ᱴᱟ ᱫᱚᱵᱚᱱ ᱯᱟᱨᱚᱢ ᱟᱠᱟᱜᱼᱟ, 4ᱴᱟ ᱨᱮ ᱢᱩᱪᱟᱹᱫ ᱠᱟᱛᱷᱟ ᱛᱟᱦᱮᱸ ᱠᱟᱱᱟ ᱱᱚᱣᱟ ᱟᱠᱷᱲᱟ᱾ ᱟᱨ ᱮᱠᱵᱟᱨᱮ ᱥᱚᱨᱟᱥᱚᱨᱤ ᱚᱱᱚᱬᱦᱮ ᱨᱮ ᱪᱟᱞᱟᱜ ᱛᱟᱵᱚᱱ ᱯᱮ᱾ ᱛᱮᱦᱮᱧᱟᱜ ᱱᱚᱣᱟ ᱟᱠᱷᱲᱟ ᱨᱮ ᱥᱮᱴᱮᱨ ᱟᱠᱟᱱ ᱤᱧ ᱠᱷᱚᱱ ᱞᱟᱹᱴᱩ ᱠᱚᱫᱚ ᱡᱚᱦᱟᱨ ᱟᱨ ᱠᱟᱹᱴᱤᱡ ᱠᱚᱫᱚ ᱫᱩᱞᱟᱹᱲ ᱪᱟᱞ ᱠᱟᱛᱮ ᱤᱧᱟᱹᱜ ᱜᱮ ᱢᱤᱫᱴᱟᱝ ᱚᱱᱚᱬᱦᱮ ᱱᱚᱣᱟ ᱛᱤᱨᱭᱳ ᱯᱩᱛᱷᱤ ᱠᱷᱚᱱᱤᱧ ᱚᱬᱦᱮ ᱟᱸᱡᱚᱢ ᱟᱵᱚᱱ ᱠᱟᱱᱟ, ᱡᱟᱦᱟᱸ ᱫᱚ ᱛᱮᱦᱮᱧ ᱜᱮ ᱩᱪᱷᱟᱹᱱ ᱟᱠᱟᱱᱟ᱾ ᱚᱱᱚᱬᱦᱮ ᱨᱮᱭᱟᱜ ᱧᱩᱛᱩᱢ ᱫᱚ ᱱᱮ ᱦᱚᱲ ᱫᱚ ᱪᱮᱫ ᱮᱢ ᱢᱮᱱᱟ? ᱱᱮ ᱦᱚᱲ ᱫᱚ ᱪᱮᱫ ᱮᱢ ᱢᱮᱱᱟ? ᱡᱟ ᱦᱩᱭᱩᱜ ᱠᱟᱱ ᱦᱩᱭ ᱦᱚᱪᱚᱣᱟᱱ, ᱤᱧᱟᱹᱜ ᱛᱚ ᱪᱮᱫ ᱦᱚᱸ ᱵᱟᱝ ᱦᱩᱭᱩᱜ ᱠᱟᱱᱟ᱾ ᱨᱟᱥᱛᱟ ᱠᱚ ᱟᱰᱚᱠᱮᱫ ᱫᱷᱤᱨᱤ ᱛᱮ, ᱴᱟᱠᱟ ᱠᱚ ᱟᱹᱫᱟᱹᱭ ᱦᱤᱨᱤ ᱯᱷᱤᱨᱤ ᱛᱮ, ᱵᱚᱸᱜᱟ ᱠᱚᱠᱚ ᱵᱚᱸᱜᱟᱣᱟᱠᱚ ᱯᱷᱤᱨᱤ ᱛᱮ, ᱱᱤᱛᱚᱜᱟᱜ ᱱᱟᱣᱟ ᱱᱟᱣᱟ ᱟᱹᱨᱤ ᱛᱮ᱾ ᱱᱮ ᱦᱚᱲ ᱫᱚ ᱪᱮᱫ ᱮᱢ ᱢᱮᱱᱟ? ᱡᱟ ᱦᱩᱭᱩᱜ ᱠᱟᱱ ᱦᱩᱭ ᱦᱚᱪᱚᱣᱟᱱ, ᱤᱧᱟᱹᱜ ᱛᱚ ᱪᱮᱫ ᱦᱚᱸ ᱵᱟᱝ ᱦᱩᱭᱩᱜ ᱠᱟᱱᱟ᱾ ᱰᱟᱦᱟᱨ ᱰᱟᱦᱟᱨ ᱛᱮᱠᱚ ᱞᱟᱭᱮᱫ ᱠᱷᱟᱱᱟ, ᱵᱟᱝᱛᱮ ᱚᱠᱟ ᱦᱚᱸ ᱵᱟᱫᱷᱟ, ᱵᱟᱝᱛᱮ ᱢᱟᱱᱟ᱾ ᱚᱠᱚ ᱵᱟᱰᱟᱭ ᱟᱠᱚᱣᱟᱜ ᱢᱚᱱᱮ ᱪᱮᱫ ᱠᱟᱱᱟ, ᱢᱮᱴᱟᱣᱮᱫ ᱛᱟᱠᱚᱣᱟ ᱠᱚ ᱢᱚᱱᱮ ᱨᱮᱱᱟᱜ ᱥᱟᱱᱟ᱾ ᱱᱮ ᱦᱚᱲ ᱫᱚ ᱪᱮᱫ ᱮᱢ ᱢᱮᱱᱟ? ᱡᱟ ᱦᱩᱭᱩᱜ ᱠᱟᱱ ᱦᱩᱭ ᱦᱚᱪᱚᱣᱟᱱ, ᱤᱧᱟᱹᱜ ᱛᱚ ᱪᱮᱫ ᱦᱚᱸ ᱵᱟᱝ ᱦᱩᱭᱩᱜ ᱠᱟᱱᱟ᱾ ᱩᱱᱠᱩ ᱜᱮ ᱯᱟᱪᱮ ᱧᱤᱫᱟᱹ ᱠᱚ ᱟᱴᱚᱠ ᱜᱟᱹᱰᱤ, ᱩᱱᱠᱩ ᱜᱮ ᱯᱟᱪᱮ ᱦᱚᱲᱟᱜ ᱵᱚᱦᱚᱜ ᱠᱚ ᱢᱟᱜ ᱵᱟᱹᱰᱤ, ᱢᱟᱭᱟᱝ ᱛᱮ ᱞᱚᱦᱚᱫᱚᱜ ᱵᱟᱸᱫᱮ ᱨᱮᱱᱟᱜ ᱠᱷᱟᱹᱰᱤ, ᱦᱚᱲᱢᱚ ᱫᱚ ᱯᱷᱤᱰᱤᱭᱟᱹ ᱯᱷᱤᱰᱤᱭᱟᱹ ᱞᱟᱯ ᱞᱟᱸᱰᱮ᱾ ᱱᱮ ᱦᱚᱲ ᱫᱚ ᱪᱮᱫ ᱮᱢ ᱢᱮᱱᱟ, ᱡᱟ ᱦᱩᱭᱩᱜ ᱠᱟᱱ ᱦᱩᱭ ᱦᱚᱪᱚᱣᱟᱱ, ᱤᱧᱟᱹᱜ ᱫᱚ ᱪᱮᱫ ᱦᱚᱸ ᱵᱟᱝ ᱦᱩᱭᱩᱜ ᱠᱟᱱᱟ᱾ ᱩᱱᱠᱩ ᱜᱮ ᱯᱟᱪᱮᱫ ᱦᱚᱲ ᱨᱮᱱ ᱦᱚᱯᱚᱱ ᱮᱨᱟ ᱠᱚ ᱚᱨ ᱠᱚ, ᱮᱠᱞᱟ ᱨᱮ ᱤᱫᱤ ᱠᱟᱛᱮ ᱦᱚᱲᱢᱚ ᱠᱚ ᱚᱨ ᱠᱩᱴᱩ ᱠᱚ, ᱟᱹᱫᱤᱢ ᱫᱤᱱ ᱨᱮ ᱠᱮᱪᱮᱫ ᱛᱟᱠᱚᱣᱟ ᱠᱚ ᱛᱟᱲᱟᱢ ᱦᱚᱨ ᱠᱚ, ᱟᱹᱣᱨᱤ ᱵᱟᱦᱟᱜ ᱛᱮᱜᱮ ᱠᱚ ᱴᱚᱸᱜᱮᱡᱟ ᱵᱟᱦᱟ ᱵᱷᱩᱴᱩᱜ ᱠᱚ᱾ ᱱᱮ ᱦᱚᱲ ᱫᱚ ᱪᱮᱫ ᱮᱢ ᱢᱮᱱᱟ, ᱡᱟ ᱦᱩᱭᱩᱜ ᱠᱟᱱ ᱦᱩᱭ ᱦᱚᱪᱚᱣᱟᱱ, ᱤᱧᱟᱹᱜ ᱫᱚ ᱪᱮᱫ ᱦᱚᱸ ᱵᱟᱝ ᱦᱩᱭᱩᱜ ᱠᱟᱱᱟ᱾ ᱩᱱᱠᱩ ᱫᱚ ᱛᱟᱭᱚᱢ ᱛᱮ ᱯᱟᱸᱡᱟ ᱛᱮ ᱵᱟᱝ ᱠᱚ ᱧᱟᱢᱚᱜ, ᱦᱟᱯᱮ ᱱᱟᱦᱟᱜ ᱛᱤᱥ ᱪᱚᱝ ᱛᱤᱥ ᱠᱚᱛᱮ ᱪᱚᱠᱚ ᱥᱟᱵᱚᱜ, ᱵᱟᱝ ᱫᱚᱠᱚ ᱥᱟᱵᱚᱜ, ᱵᱟᱝ ᱫᱚ ᱵᱟᱝ ᱠᱚ ᱥᱟᱵᱚᱜ, ᱵᱟᱝ ᱫᱚ ᱡᱟᱦᱟᱸ ᱥᱮᱫ ᱠᱚ ᱛᱟᱲᱟᱢ ᱛᱟᱵᱚᱜ᱾ ᱱᱮ ᱦᱚᱲ ᱫᱚ ᱪᱮᱫ ᱮᱢ ᱢᱮᱱᱟ, ᱡᱟ ᱦᱩᱭᱩᱜ ᱠᱟᱱ ᱦᱩᱭ ᱦᱚᱪᱚᱣᱟᱱ, ᱤᱧᱟᱹᱜ ᱫᱚ ᱪᱮᱫ ᱦᱚᱸ ᱵᱟᱝ ᱦᱩᱭᱩᱜ ᱠᱟᱱᱟ᱾ ᱩᱱᱠᱩ ᱞᱟᱹᱜᱤᱫ ᱫᱚ ᱟᱹᱱ ᱵᱟᱹᱱᱩᱜ ᱟᱱᱟ, ᱩᱱᱠᱩ ᱞᱟᱹᱜᱤᱫ ᱫᱚ ᱵᱟᱹᱱᱩᱜ ᱡᱮᱞᱮᱠᱷᱟᱱᱟ, ᱵᱚᱨᱚᱝ ᱛᱤ ᱠᱚ ᱛᱷᱟᱭᱚ ᱟᱠᱚ ᱠᱟᱱᱟ, ᱢᱤᱫ ᱠᱟᱛᱷᱟ ᱵᱟᱠᱚ ᱨᱚᱲᱟ, ᱩᱱᱠᱩ ᱠᱚ ᱢᱟᱱᱟ᱾ ᱱᱮ ᱦᱚᱲ ᱫᱚ ᱪᱮᱫ ᱮᱢ ᱢᱮᱱᱟ, ᱡᱟ ᱦᱩᱭᱩᱜ ᱠᱟᱱ ᱦᱩᱭ ᱦᱚᱪᱚᱣᱟᱱ, ᱤᱧᱟᱹᱜ ᱫᱚ ᱪᱮᱫ ᱦᱚᱸ ᱵᱟᱝ ᱦᱩᱭᱩᱜ ᱠᱟᱱᱟ᱾ ᱩᱱᱠᱩ ᱫᱚ ᱚᱠᱚᱭ ᱨᱮᱱ ᱟᱞᱟᱲ ᱫᱩᱞᱟᱹᱲ ᱠᱟᱱᱟ ᱠᱚ, ᱡᱟᱦᱟᱱᱟᱜ ᱵᱟᱝ ᱡᱟᱦᱟᱱᱟᱜ ᱠᱟᱹᱭ ᱜᱮᱠᱚ ᱥᱟᱱᱟ ᱠᱚ, ᱦᱚᱲ ᱠᱟᱱᱟ ᱠᱚ ᱥᱮ ᱡᱤᱭᱟᱹᱞᱤ ᱠᱟᱱᱟ ᱠᱚ, ᱟᱭᱳ ᱵᱟᱵᱟ ᱛᱟᱠᱚ ᱪᱮᱫᱟᱜ ᱫᱚ ᱵᱟᱝ ᱠᱚ ᱢᱟᱱᱟ ᱠᱚ? ᱱᱮ ᱦᱚᱲ ᱫᱚ ᱪᱮᱫ ᱮᱢ ᱢᱮᱱᱟ, ᱡᱟ ᱦᱩᱭᱩᱜ ᱠᱟᱱ ᱦᱩᱭ ᱦᱚᱪᱚᱣᱟᱱ, ᱤᱧᱟᱹᱜ ᱫᱚ ᱪᱮᱫ ᱦᱚᱸ ᱵᱟᱝ ᱦᱩᱭᱩᱜ ᱠᱟᱱᱟ᱾ ᱟᱛᱳ ᱨᱮᱱ ᱠᱷᱟᱱ ᱟᱹᱰᱤ ᱟᱞᱟᱲ ᱫᱩᱞᱟᱹᱲ ᱵᱮᱴᱟ, ᱦᱚᱲ ᱨᱮᱱ ᱠᱷᱟᱱ ᱠᱷᱟᱹᱞᱤ ᱠᱷᱟᱹᱞᱤ ᱢᱚᱪᱟᱜ ᱵᱮᱴᱟ᱾ ᱱᱚᱣᱟ ᱠᱚ ᱧᱮᱞ ᱠᱟᱛᱮ ᱦᱚᱸ ᱡᱩᱫᱤ ᱵᱟᱝ ᱜᱮᱢ ᱪᱮᱴᱷᱟ, ᱧᱮᱞ ᱢᱮ ᱢᱟ, ᱵᱟᱝ ᱠᱩᱥᱤᱭᱟᱢᱟ ᱚᱱᱟ ᱢᱚᱪᱟ᱾ ᱱᱮ ᱦᱚᱲ ᱫᱚ ᱪᱮᱫ ᱮᱢ ᱢᱮᱱᱟ, ᱡᱟ ᱦᱩᱭᱩᱜ ᱠᱟᱱ ᱦᱩᱭ ᱦᱚᱪᱚᱣᱟᱱ, ᱤᱧᱟᱹᱜ ᱫᱚ ᱪᱮᱫ ᱦᱚᱸ ᱵᱟᱝ ᱦᱩᱭᱩᱜ ᱠᱟᱱᱟ᱾ ᱡᱚᱦᱟᱨ᱾ ᱱᱮ ᱦᱚᱲ ᱫᱚ ᱪᱮᱫ ᱮᱢ ᱢᱮᱱᱟ? ᱟᱹᱰᱤ ᱢᱚᱡᱽ ᱚᱱᱚᱬᱦᱮ ᱵᱚᱱ ᱟᱸᱡᱚᱢ ᱠᱮᱫᱟ᱾ ᱯᱟᱲᱦᱟᱣ ᱟᱸᱡᱚᱢ ᱠᱟᱱᱟᱭ ᱨᱟᱢᱫᱟᱥ ᱴᱩᱰᱩ᱾ ᱟᱭᱢᱟ ᱥᱟᱨᱦᱟᱣ ᱜᱚᱢᱠᱮ᱾ ᱱᱤᱛᱚᱜ ᱫᱚᱧ ᱫᱮᱞᱟᱣᱟᱭᱟ ᱟᱨ ᱢᱤᱫ ᱚᱱᱚᱬᱦᱤᱭᱟᱹ, ᱢᱟᱱᱚᱛᱤᱭᱟᱹ ᱥᱚᱢᱯᱟ ᱦᱟᱸᱥᱫᱟ, ᱨᱟᱱᱤᱵᱟᱸᱫᱷ ᱠᱷᱚᱱ ᱥᱮᱴᱮᱨ ᱟᱠᱟᱱᱟ ᱢᱟᱱᱚᱛᱤᱭᱟᱹ ᱥᱚᱢᱯᱟ ᱦᱟᱸᱥᱫᱟ᱾ ᱡᱚᱦᱟᱨ, ᱤᱧ ᱥᱚᱢᱯᱟ ᱦᱟᱸᱥᱫᱟ᱾ ᱤᱧᱟᱹᱜ ᱚᱱᱚᱬᱦᱮ ᱫᱚ ᱦᱩᱭᱩᱜ ᱠᱟᱱᱟ, ᱱᱚᱣᱟ ᱫᱚ ᱚᱠᱟ ᱥᱤᱠᱷᱱᱟᱹᱛ? ᱥᱟᱜᱮᱱ ᱥᱚᱵᱟᱱ ᱥᱤᱠᱷᱱᱟᱹᱛ ᱦᱚᱲ ᱧᱟᱢ ᱠᱮᱫᱟ ᱠᱤᱱ ᱪᱟᱹᱠᱨᱤ᱾ ᱥᱟᱜᱮᱱ ᱢᱟᱛᱚ ᱟᱛᱳ ᱯᱷᱮᱰ ᱨᱮ, ᱥᱚᱵᱟᱱ ᱠᱷᱟᱱ ᱫᱚ ᱥᱟᱺᱜᱤᱧ ᱥᱟᱦᱟᱨ ᱱᱟᱜᱟᱨ ᱨᱮ᱾ ᱥᱟᱶᱛᱟ ᱥᱩᱥᱟᱹᱨ ᱠᱟᱹᱢᱤ ᱨᱮᱫᱚ ᱚᱠᱚᱭ ᱦᱚᱸ ᱵᱟᱹᱠᱤᱱ ᱥᱩᱨᱩᱜ, ᱱᱤᱡᱚ ᱱᱤᱡᱚ ᱠᱟᱹᱢᱤ ᱨᱮᱜᱮ ᱮᱠᱞᱟ ᱜᱮᱠᱚ ᱱᱤᱭᱟᱹ᱾ ᱪᱮᱫ ᱠᱟᱱᱟ ᱡᱩᱢᱤᱫ ᱫᱟᱲᱮ, ᱚᱱᱟ ᱵᱟᱹᱠᱤᱱ ᱵᱩᱡᱟ᱾ ᱜᱷᱟᱨᱚᱸᱡᱽ ᱛᱟᱞᱟ ᱚᱲᱟᱜ ᱦᱚᱲ ᱥᱟᱶ ᱠᱷᱟᱹᱞᱤ ᱜᱮᱠᱤᱱ ᱚᱡᱟ᱾ ᱵᱟᱡᱟᱨ ᱨᱮᱱᱟᱜ ᱡᱮᱞ ᱪᱟᱠᱷᱱᱟ, ᱱᱟᱜᱟᱨ ᱨᱮᱱᱟᱜ ᱯᱟᱹᱣᱨᱟᱹ, ᱱᱚᱣᱟ ᱛᱮᱜᱮ ᱦᱚᱲᱢᱚ ᱡᱤᱣᱤ ᱱᱟᱥᱟᱣ ᱮᱱᱟ ᱩᱥᱟᱹᱨᱟ᱾ ᱡᱚᱦᱟᱨ᱾ ᱟᱭᱢᱟ ᱥᱟᱨᱦᱟᱣ ᱢᱟᱱᱚᱛᱤᱭᱟᱹ ᱥᱚᱢᱯᱟ ᱦᱟᱸᱥᱫᱟ᱾ ᱱᱤᱛᱚᱜ ᱫᱚ ᱫᱮᱞᱟᱣᱤᱧ ᱱᱚᱝᱠᱟᱱ ᱢᱤᱫ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ᱾ ᱚᱱᱟ ᱧᱩᱛᱩᱢ ᱧᱩᱢ ᱞᱮᱠᱷᱟᱱ ᱜᱮ ᱢᱚᱱᱮ ᱦᱩᱭᱩᱜᱼᱟ ᱯᱟᱛᱟᱝ ᱥᱩᱨᱟᱹᱭ ᱠᱚᱵᱤ ᱥᱟᱨᱚᱫᱟ ᱯᱨᱚᱥᱟᱫᱽ ᱠᱤᱥᱠᱩ᱾ ᱦᱮᱸ, ᱱᱩᱭ ᱦᱚᱸ ᱠᱚᱵᱤ ᱜᱮ, ᱟᱨ ᱢᱤᱫ ᱥᱟᱨᱚᱫᱟ ᱯᱨᱚᱥᱟᱫᱽ ᱠᱤᱥᱠᱩ ᱡᱟᱦᱟᱸᱭ ᱫᱚ ᱠᱷᱮᱨᱣᱟᱞ ᱵᱟᱹᱥᱭᱟᱹ ᱢᱮᱱᱛᱮ ᱵᱚᱱ ᱵᱟᱲᱟᱭᱮᱭᱟ᱾ ᱱᱚᱝᱠᱟᱱ ᱢᱤᱫ ᱚᱱᱚᱬᱦᱤᱭᱟᱹ ᱡᱟᱦᱟᱸᱭ ᱫᱚ ᱡᱟᱯᱟᱱ, ᱱᱮᱯᱟᱞ, ᱱᱚᱝᱠᱟᱱ ᱟᱭᱢᱟ ᱫᱤᱥᱚᱢᱮ ᱥᱟᱸᱜᱷᱟᱨ ᱪᱟᱵᱟᱣ ᱟᱠᱟᱫᱼᱟ ᱥᱟᱶᱦᱮᱫ ᱤᱫᱤ ᱠᱟᱛᱮ᱾ ᱱᱚᱝᱠᱟᱱ ᱢᱤᱫ ᱚᱱᱚᱬᱦᱤᱭᱟᱹ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ᱾ ᱢᱟᱹᱭ, ᱱᱚᱰᱮ ᱦᱤᱡᱩᱜ ᱵᱮᱱ ᱥᱮ ᱟᱵᱮᱱ ᱫᱚ᱾ ᱮᱱᱟᱝ ᱠᱷᱚᱱ ᱫᱚᱢᱮ ᱵᱮᱱ ᱠᱟᱹᱢᱤ ᱠᱟᱫᱟ᱾ ᱥᱟᱨᱚᱫᱟ ᱯᱨᱚᱥᱟᱫᱽ ᱠᱤᱥᱠᱩ ᱧᱩᱛᱩᱢ ᱟᱸᱡᱚᱢ ᱟᱠᱟᱫᱟ? ᱦᱮᱸ, ᱟᱸᱡᱚᱢ ᱠᱟᱹᱫᱟᱹᱧ᱾ ᱩᱱᱤᱭᱟᱜ ᱚᱞ ᱡᱟᱦᱟᱱᱟᱜ ᱠᱚᱢ ᱯᱟᱲᱦᱟᱣ ᱵᱟᱲᱟ ᱟᱠᱟᱫᱟ? ᱦᱮᱸ, ᱢᱟᱹᱭ, ᱯᱩᱛᱷᱤ ᱠᱚᱫᱚ ᱯᱟᱲᱦᱟᱣ ᱦᱩᱭ ᱟᱠᱟᱱ ᱜᱮᱭᱟ᱾ ᱚᱨᱯᱤᱛᱟ ᱢᱩᱨᱢᱩ᱾ ᱟᱢᱟᱝ ᱢᱟᱹᱭ? ᱢᱮᱱᱟᱠᱚ ᱥᱚᱨᱮᱱ᱾ ᱟᱪᱪᱷᱟ, ᱱᱤᱛᱚᱜ ᱱᱩᱭ ᱡᱷᱤᱞᱤᱢᱤᱞᱤ ᱠᱷᱚᱱ ᱡᱟᱦᱟᱸᱭ ᱦᱮᱡ ᱠᱟᱱᱟ, ᱩᱱᱤ ᱧᱩᱛᱩᱢ ᱪᱮᱫ ᱤᱧ ᱞᱟᱹᱭ ᱠᱮᱫᱟ? ᱥᱟᱨᱚᱫᱟ ᱯᱨᱚᱥᱟᱫᱽ᱾ ᱟᱪᱪᱷᱟ, ᱟᱹᱰᱤ ᱨᱟᱹᱥᱠᱟᱹ᱾ ᱩᱱᱤᱭᱟᱜ ᱧᱩᱛᱩᱢ ᱵᱮᱱ ᱟᱸᱡᱚᱢ, ᱧᱮᱞ ᱟᱠᱟᱫᱮᱭᱟ ᱵᱮᱱ ᱞᱟᱦᱟᱛᱮ? ᱟᱹᱞᱤᱧ ᱛᱟᱦᱮᱸ ᱩᱱᱤ ᱫᱚᱞᱤᱧ ᱧᱮᱞ ᱠᱟᱫᱮᱭᱟ, ᱠᱤᱱᱛᱩ ᱧᱮᱞ ᱫᱚ ᱦᱩᱭ ᱠᱟᱱ ᱜᱮᱭᱟ ᱡᱟᱹᱱᱤᱡ᱾ ᱩᱱᱤᱭᱟᱜ ᱚᱞ ᱠᱚ ᱟᱫᱚ ᱯᱟᱲᱦᱟᱣ ᱥᱟᱱᱟᱭᱮᱫ ᱵᱮᱱᱟ? ᱟᱫᱚ ᱩᱱᱤ ᱜᱚᱢᱠᱮᱭᱟᱜ ᱚᱞ ᱵᱟᱝᱞᱟᱛᱮ ᱡᱟᱦᱟᱸ ᱞᱮᱠᱟ ᱦᱮᱱᱟᱜ, ᱥᱟᱱᱛᱟᱲᱤ ᱛᱮ ᱡᱟᱦᱟᱸ ᱞᱮᱠᱟ ᱚᱱᱠᱟᱜᱮ ᱵᱟᱝᱞᱟᱛᱮ ᱦᱮᱱᱟᱜᱼᱟ᱾ ᱚᱱᱠᱟᱜᱮ ᱢᱤᱫᱴᱟᱝ ᱩᱱᱤᱭᱟᱜ ᱦᱚᱸ ᱱᱚᱰᱮ ᱵᱳᱭ ᱢᱮᱞᱟ ᱧᱟᱢᱚᱜ ᱠᱟᱱᱟ, Selected Stories of Sarada Prasad Kisku, Kherwal Baisiya. ᱩᱱᱤ ᱫᱚ ᱠᱷᱮᱨᱣᱟᱞ ᱵᱟᱹᱥᱤᱭᱟᱹ ᱢᱮᱱᱛᱮ ᱠᱚ ᱩᱨᱩᱢᱮᱭᱟ, ᱵᱟᱲᱟᱭ ᱵᱮᱱ? ᱟᱪᱪᱷᱟ, ᱠᱷᱮᱨᱣᱟᱞ ᱵᱟᱹᱥᱤᱭᱟᱹ ᱫᱚᱠᱚ ᱵᱟᱲᱟᱭᱟ᱾ ᱱᱚᱣᱟ ᱫᱚ ᱴᱨᱟᱱᱥᱞᱮᱴ ᱟᱠᱟᱫᱟ ᱞᱚᱠᱠᱷᱤᱠᱟᱱᱛᱚ ᱢᱟᱹᱡᱷᱤ᱾ ᱱᱚᱣᱟ ᱫᱚ Selected Stories of Sarada Prasad Kisku, ᱱᱚᱣᱟ ᱫᱚ ᱠᱷᱮᱨᱣᱟᱞ ᱵᱟᱹᱥᱤᱭᱟᱹᱣᱟᱜ, ᱱᱚᱣᱟ ᱫᱚ ᱴᱩᱨᱤᱭᱟᱱ ᱯᱟᱵᱽᱞᱤᱠᱮᱥᱚᱱ ᱠᱷᱚᱱ ᱱᱚᱰᱮ ᱧᱟᱢᱚᱜ ᱠᱟᱱᱟ᱾ ᱨᱟᱹᱥᱠᱟᱹ ᱵᱮᱱ ᱵᱩᱡᱷᱟᱹᱣ ᱠᱮᱫᱟ ᱵᱮᱱ? ᱟᱪᱪᱷᱟ, ᱫᱮᱞᱟ᱾ ᱦᱮᱸ, ᱡᱚᱦᱟᱨ᱾ ᱤᱧᱟᱹᱜ ᱚᱱᱚᱬᱦᱮ ᱫᱚ ᱢᱟᱛᱨᱚ ᱯᱮ ᱞᱟᱭᱤᱱ, ᱢᱮᱱᱠᱷᱟᱱ 24-25 ᱞᱟᱭᱤᱱ ᱤᱧᱟᱹᱜ ᱫᱚ, ᱤᱧ ᱢᱟᱨᱟᱝ ᱫᱚ ᱵᱟᱝ ᱠᱟᱹᱱᱟᱹᱧ, ᱯᱮ ᱞᱟᱭᱤᱱ ᱜᱮ᱾ ᱤᱧᱟᱹᱜ ᱚᱱᱚᱬᱦᱮ ᱫᱚ ᱯᱮ ᱞᱟᱭᱤᱱ᱾ ᱟᱪᱪᱷᱟ ᱫᱟᱫᱟ, ᱟᱢ ᱫᱚ ᱟᱢ ᱞᱮᱠᱟ ᱞᱟᱹᱭ ᱛᱟᱵᱚᱱ ᱢᱮ᱾ ᱟᱢᱟᱝ ᱫᱚ ᱚᱱᱚᱬᱦᱮ ᱟᱸᱡᱚᱢ ᱥᱟᱱᱟᱭᱮᱫ ᱞᱮᱭᱟ, ᱱᱩᱠᱩ ᱯᱟᱹᱴᱷᱩᱣᱟᱹ ᱠᱚᱠᱚ ᱠᱚᱭᱚᱜ ᱟᱠᱟᱫᱟ ᱠᱚ᱾ ᱟᱪᱪᱷᱟ᱾ ᱯᱮ ᱞᱟᱭᱤᱱ ᱠᱟᱛᱮ ᱞᱟᱹᱭ ᱠᱮᱫᱟ, ᱱᱚᱣᱟ ᱫᱚ ᱦᱟᱱᱮ ᱪᱮᱫ ᱠᱚ ᱢᱮᱛᱟᱜᱼᱟ ᱫᱟᱫᱟ, ᱱᱚᱣᱟ ᱫᱚ ᱦᱟᱭᱠᱩ᱾ ᱦᱟᱭᱠᱩ᱾ ᱟᱫᱚ ᱱᱚᱣᱟ ᱫᱚ ᱦᱚᱲ ᱦᱟᱭᱠᱩᱭ ᱞᱟᱹᱭ ᱟᱵᱚᱱᱟ, ᱡᱟᱦᱟᱸ ᱫᱚ ᱚᱱᱚᱬᱦᱮ ᱵᱚᱱ ᱟᱸᱡᱚᱢ ᱟᱠᱟᱫᱟ᱾ ᱟᱫᱚ ᱚᱱᱟ ᱫᱚ ᱫᱟᱫᱟ ᱪᱮᱛᱟᱱ ᱜᱮ ᱟᱲᱟᱜ ᱦᱩᱭᱱᱟ᱾ ᱩᱱᱤ ᱫᱚᱭ ᱢᱮᱱᱫᱟ, "ᱤᱧ 24 ᱞᱟᱭᱤᱱ ᱠᱷᱚᱱ ᱵᱮᱥᱤ ᱵᱟᱹᱧ ᱞᱟᱹᱭᱟ, ᱠᱤᱱᱛᱩ ᱟᱹᱰᱤ ᱩᱛᱟᱹᱨ ᱚᱱᱚᱬᱦᱮᱧ ᱞᱟᱹᱭᱟ᱾" ᱦᱟᱭᱠᱩ, ᱦᱚᱲ ᱦᱟᱭᱠᱩ᱾ ᱦᱚᱲ ᱦᱟᱭᱠᱩ ᱯᱳᱭᱞᱳ ᱚᱞᱤᱧ ᱮᱦᱚᱵ ᱞᱮᱱᱟ, ᱡᱟᱦᱟᱸ ᱫᱚ ᱦᱟᱭᱠᱩᱣᱟᱜ ᱡᱚᱱᱢᱚ ᱡᱟᱯᱟᱱ ᱫᱤᱥᱚᱢ, ᱮᱵᱚᱝ ᱡᱟᱯᱟᱱ ᱫᱤᱥᱚᱢ ᱨᱮᱱᱟᱜ ᱚᱢᱚ ᱜᱟᱰᱟ ᱫᱷᱟᱨᱮ ᱨᱮ ᱯᱳᱭᱞᱳ ᱚᱱᱚᱬᱦᱮᱧ ᱚᱞ ᱞᱮᱫᱟ, ᱥᱟᱱᱛᱟᱲᱤ ᱦᱚᱲ ᱦᱟᱭᱠᱩ᱾ ᱡᱟᱜᱮ ᱦᱟᱭᱠᱩ ᱫᱚ ᱟᱯᱮ ᱩᱭᱦᱟᱹᱨ ᱦᱚᱪᱚ ᱞᱟᱹᱜᱤᱫ, ᱤᱧᱟᱹᱜ ᱞᱟᱹᱭ ᱞᱟᱹᱜᱤᱫ ᱛᱮᱫᱚ ᱵᱟᱝ, ᱠᱷᱟᱹᱞᱤ ᱩᱭᱦᱟᱹᱨ ᱯᱮ ᱦᱚᱪᱚ ᱞᱟᱹᱜᱤᱫ ᱛᱮ ᱢᱤᱫᱴᱮᱱ ᱴᱳᱱᱤᱧ ᱮᱢ ᱮᱫᱟ᱾ ᱚᱱᱟ ᱫᱚ ᱱᱚᱝᱠᱟ᱾ ᱟᱹᱰᱤ ᱜᱟᱱ ᱢᱮᱱᱟᱜᱼᱟ᱾ ᱟᱞᱮ ᱟᱹᱛᱩ, ᱱᱚᱣᱟ ᱨᱮᱭᱟᱜ ᱵᱚᱦᱚᱜ ᱫᱚ ᱵᱟᱹᱱᱩᱜᱼᱟ, ᱱᱚᱰᱮᱱᱟᱜ ᱧᱩᱛᱩᱢ ᱨᱮᱱᱟᱜ ᱵᱚᱦᱚᱜ ᱦᱚᱸ ᱵᱟᱹᱱᱩᱜᱼᱟ, ᱪᱤᱴᱷᱤ ᱦᱚᱸ ᱵᱟᱹᱱᱩᱜᱼᱟ, ᱠᱟᱛᱷᱟ ᱢᱮᱱᱟᱜᱼᱟ᱾ ᱚᱱᱟ ᱫᱚ ᱵᱟᱹᱨᱩᱰᱟᱝ ᱨᱟᱜ, ᱦᱩᱲᱩ ᱟᱸᱫᱟᱜ ᱥᱟᱰᱮ, ᱚᱱᱟᱜᱮ ᱟᱞᱮᱭᱟᱜ᱾ ᱟᱫᱚ ᱵᱩᱡᱷᱟᱹᱣ ᱩᱭᱦᱟᱹᱨ ᱯᱮ ᱤᱧᱟᱹᱜ ᱟᱹᱛᱩ ᱪᱮᱫ᱾ ᱫᱚᱥᱟᱨᱟᱜ ᱚᱱᱚᱬᱦᱮ, ᱟᱠᱷᱚᱨ ᱨᱮ ᱫᱮᱨᱮᱧ, ᱵᱷᱟᱫᱚᱨᱤᱭᱟᱹ ᱞᱮᱸᱰᱮᱫ᱾ ᱟᱠᱷᱚᱨ ᱨᱮ ᱫᱮᱨᱮᱧ, ᱵᱷᱟᱫᱚᱨᱤᱭᱟᱹ ᱞᱮᱸᱰᱮᱫ, ᱮᱠᱟᱰᱮᱢᱤ ᱯᱟᱹᱨᱥᱤ ᱫᱟᱱ᱾ ᱛᱮᱥᱟᱨᱟᱜ ᱚᱱᱚᱬᱦᱮ, ᱠᱳᱨᱳᱱᱟ ᱵᱷᱟᱭᱨᱟᱥ ᱥᱟᱹᱜᱟᱹᱭ ᱟᱡᱽᱱᱟᱨ ᱨᱮᱭᱟᱜ᱾ ᱠᱳᱨᱳᱱᱟ ᱵᱷᱟᱭᱨᱟᱥ ᱥᱟᱹᱜᱟᱹᱭ ᱟᱡᱽᱱᱟᱨ ᱨᱮᱭᱟᱜ᱾ ᱚᱞ ᱪᱤᱠᱤ ᱛᱮ ᱚᱞ ᱵᱮᱜᱚᱨ ᱚᱞ᱾ ᱯᱩᱱᱟᱱᱟᱜ ᱦᱩᱭᱩᱜ ᱠᱟᱱᱟ ᱦᱚᱲ ᱦᱤᱨᱞᱟᱹ ᱡᱤᱭᱚᱱ ᱥᱟᱝ ᱰᱟᱣᱟᱱ ᱰᱟᱣᱟᱱ᱾ ᱦᱚᱲ ᱦᱤᱨᱞᱟᱹ ᱡᱤᱭᱚᱱ ᱥᱟᱝ ᱰᱟᱣᱟᱱ ᱰᱟᱣᱟᱱ, ᱛᱤᱨᱮ ᱪᱚᱝ ᱛᱚᱸᱜᱮᱡ ᱢᱤᱫ᱾ ᱯᱩᱱᱟᱱᱟᱜ ᱵᱟᱯᱟᱜ ᱢᱚᱱᱮ ᱨᱤᱢᱤᱞ ᱨᱟᱦᱞᱟ ᱪᱟᱸᱫᱚ᱾ ᱵᱟᱯᱟᱜ ᱢᱚᱱᱮ ᱨᱤᱢᱤᱞ ᱨᱟᱦᱞᱟ ᱪᱟᱸᱫᱚ, ᱠᱮᱱᱰᱨᱚᱝ ᱯᱤᱴᱤ ᱠᱩᱲᱤ᱾ ᱵᱟᱝ, ᱟᱫᱚ ᱰᱷᱮᱨ ᱫᱚ ᱵᱟᱝ, ᱦᱚᱲ ᱦᱟᱭᱠᱩ ᱱᱤᱭᱟᱹ᱾ ᱡᱚᱦᱟᱨ᱾ ᱟᱹᱰᱤ ᱨᱟᱹᱥᱠᱟᱹ, ᱟᱹᱰᱤ ᱜᱚᱨᱚᱵᱽ᱾ ᱦᱟᱭᱠᱩ ᱫᱚ ᱥᱩᱫᱷᱩ ᱡᱟᱯᱟᱱ ᱫᱤᱥᱚᱢ ᱫᱚ ᱵᱟᱝ, ᱵᱷᱟᱨᱚᱛ ᱫᱤᱥᱚᱢ ᱨᱮ ᱱᱚᱣᱟ ᱵᱟᱸᱠᱩᱲᱟ ᱢᱚᱧᱪᱚ ᱠᱷᱚᱱ ᱦᱚᱸ ᱥᱟᱰᱮ ᱟᱸᱡᱚᱢᱚᱜ ᱠᱟᱱᱟ, ᱥᱟᱰᱮ ᱨᱟᱣᱟᱜ ᱠᱟᱱᱟ᱾ ᱩᱱᱤ ᱫᱟᱫᱟ ᱥᱟᱨᱚᱫᱟ ᱯᱨᱚᱥᱟᱫᱽ ᱠᱤᱥᱠᱩ ᱞᱟᱹᱜᱤᱫ ᱟᱨ ᱢᱤᱫ ᱫᱷᱟᱣ ᱡᱳᱨ ᱛᱤ ᱛᱷᱟᱭᱚ ᱠᱷᱚᱡᱽ ᱠᱟᱱᱟ᱾ ᱱᱤᱭᱟᱹ ᱛᱟᱭᱚᱢ ᱫᱚ ᱵᱟᱸᱠᱩᱲᱟ ᱡᱮᱞᱟ ᱨᱮᱱ ᱜᱚᱨᱚᱵᱽ, ᱯᱚᱪᱷᱤᱢ ᱵᱟᱝᱞᱟ ᱨᱮᱱ ᱜᱚᱨᱚᱵᱽ, ᱵᱷᱟᱨᱚᱛ ᱫᱤᱥᱚᱢ ᱨᱮᱱ ᱜᱚᱨᱚᱵᱽ, ᱥᱟᱦᱤᱛᱛᱚ ᱮᱠᱟᱰᱮᱢᱤ ᱠᱷᱚᱱ ᱥᱤᱨᱯᱟᱹᱭ ᱧᱟᱢ ᱟᱠᱟᱫ ᱛᱟᱵᱚᱱ ᱚᱱᱚᱬᱦᱮ ᱚᱞ ᱠᱷᱟᱹᱛᱤᱨ ᱚᱱᱠᱟᱱᱤᱡ ᱢᱤᱫᱴᱟᱝ ᱚᱱᱚᱬᱦᱤᱭᱟᱹ ᱵᱚᱱ ᱦᱚᱦᱚᱭᱟ᱾ ᱡᱚᱜᱚᱱᱱᱟᱛᱷ ᱥᱚᱨᱮᱱ ᱠᱷᱟᱛᱲᱟ ᱠᱷᱚᱱᱮ ᱥᱚᱦᱚᱨ ᱥᱮᱴᱮᱨ ᱟᱠᱟᱱ ᱛᱟᱵᱚᱱᱟ᱾ ᱡᱚᱜᱚᱱᱱᱟᱛᱷ ᱥᱚᱨᱮᱱ ᱡᱟᱦᱟᱸ ᱛᱤᱱᱟᱹᱜ ᱵᱟᱠᱚ ᱵᱟᱲᱟᱭᱟ, ᱠᱟᱡᱚᱞᱤ ᱥᱚᱨᱮᱱ ᱢᱮᱱᱛᱮ ᱵᱮᱥᱤ ᱩᱯᱨᱩᱢᱟ᱾ ᱩᱱᱤ ᱜᱚᱢᱠᱮ ᱟᱵᱚ ᱱᱤᱛ ᱵᱚᱱ ᱦᱚᱦᱚᱣᱟᱭ ᱠᱟᱱᱟ᱾ ᱠᱟᱡᱚᱞᱤ ᱥᱚᱨᱮᱱ, ᱫᱤᱞᱞᱤ ᱥᱟᱦᱤᱛᱛᱚ ᱮᱠᱟᱰᱮᱢᱤ ᱠᱷᱚᱱ᱾ এখন যার কবিতা আমরা শুনবো, উনি জগন্নাথ সরেন, সাঁওতালি কবিতা লিখে দিল্লি সাহিত্য একাডেমি থেকে তিনি পুরস্কৃত হয়েছেন। সেই কবি আমাদের এই মঞ্চে, বাঁকুড়া জেলার বইমেলার মঞ্চে। ᱟᱪᱪᱷᱟ, ᱡᱟᱫᱮᱨ ᱦᱟᱨᱰ ᱠᱚᱯᱤ ᱟᱪᱷᱮ, ᱡᱟᱦᱟᱸᱭ ᱠᱚ ᱦᱟᱨᱰ ᱠᱚᱯᱤ ᱦᱮᱱᱟᱜᱼᱟ, ᱱᱚᱰᱮ ᱠᱟᱹᱴᱤᱡ ᱫᱚᱦᱚ ᱦᱚᱴᱚ ᱠᱟᱜ ᱠᱷᱟᱱ ᱫᱚ ᱵᱷᱟᱹᱜᱤᱭᱟ᱾ ᱥᱟᱱᱟᱢ ᱠᱚ ᱡᱚᱦᱟᱨ᱾ ᱡᱟᱦᱟᱸ ᱚᱱᱚᱬᱦᱮᱧ ᱯᱟᱲᱦᱟᱣ ᱞᱟᱹᱜᱤᱫᱚᱜ ᱠᱟᱱᱟ, ᱚᱱᱟ ᱨᱮᱱᱟᱜ ᱧᱩᱛᱩᱢ ᱫᱚ ᱯᱷᱩᱨᱜᱟᱹᱞ᱾ ᱡᱟᱦᱟᱸ ᱛᱤᱥ ᱠᱚᱨᱮ ᱰᱟᱹᱦᱤ ᱨᱮᱱᱟᱜ ᱵᱟᱲᱮ ᱵᱩᱴᱟᱹ ᱨᱮ, ᱟᱪᱪᱷᱟ, ᱟᱨᱦᱚᱸ ᱯᱷᱮᱰ ᱠᱷᱚᱱᱤᱧ ᱯᱟᱲᱦᱟᱣ ᱮᱫᱟ᱾ ᱵᱟᱯᱮ ᱟᱸᱡᱚᱢ ᱠᱟᱫᱟ ᱛᱚ? ᱯᱷᱩᱨᱜᱟᱹᱞ ᱚᱱᱚᱬᱦᱮ ᱨᱮᱱᱟᱜ ᱧᱩᱛᱩᱢ ᱫᱚ᱾ ᱡᱟᱦᱟᱸ ᱛᱤᱥ ᱠᱚᱨᱮ ᱰᱟᱹᱦᱤ ᱨᱮᱱᱟᱜ ᱵᱟᱲᱮ ᱵᱩᱴᱟᱹ ᱨᱮ ᱡᱟᱣᱨᱟᱜ ᱟᱠᱚ ᱰᱟᱹᱦᱤ ᱧᱩᱛᱟᱹᱛ ᱧᱤᱫᱟᱹ ᱨᱮ᱾ ᱚᱸᱰᱮ ᱫᱚ ᱡᱩᱣᱟᱹᱱ ᱠᱩᱲᱤ ᱠᱚᱲᱟ ᱥᱟᱯᱟᱵ ᱠᱟᱛᱮ ᱮᱱᱮᱡ ᱟᱹᱪᱩᱨᱟᱠᱚ ᱟᱴᱟᱞ ᱛᱮ ᱟᱹᱪᱩᱨ ᱵᱤᱦᱩᱨ᱾ ᱛᱟᱨᱟ ᱥᱟᱹᱨᱤ, ᱛᱟᱨᱟ ᱮᱲᱮ, ᱛᱟᱨᱟ ᱟᱸᱫᱷᱟᱨ ᱛᱟᱞᱟᱨᱮ ᱟᱭᱢᱟ ᱡᱩᱣᱟᱹᱱ ᱠᱩᱲᱤ ᱠᱚᱲᱟᱣᱟᱜ ᱡᱩᱣᱟᱹᱱ ᱚᱠᱛᱚ ᱯᱟᱨᱚᱢ ᱟᱠᱟᱱ ᱟᱭᱢᱟ ᱡᱩᱜᱽ ᱞᱟᱦᱟ ᱨᱮᱜᱮ᱾ ᱩᱱᱠᱩ ᱦᱚᱸ ᱱᱚᱣᱟ ᱮᱱᱮᱡ ᱟᱠᱷᱲᱟ ᱨᱮ ᱥᱮᱞᱮᱫ᱾ ᱟᱹᱪᱩᱨ ᱟᱹᱪᱩᱨ ᱛᱮᱠᱚ ᱮᱱᱮᱡ ᱟᱹᱪᱩᱨᱟ ᱧᱩᱛᱟᱹᱛ ᱧᱤᱫᱟᱹ ᱵᱟᱲᱮ ᱵᱩᱴᱟᱹ ᱨᱮ ᱵᱟᱹᱜᱤ ᱠᱟᱛᱮ ᱟᱠᱚᱣᱟᱜ ᱡᱤᱣᱤ ᱠᱷᱟᱧᱪᱟ ᱢᱟᱲ ᱜᱷᱟᱹᱴᱤ ᱨᱮ ᱡᱮᱣᱮᱫ ᱢᱟᱹᱱᱢᱤ ᱢᱚᱱᱮ ᱨᱮ ᱵᱩᱱᱩᱡ ᱨᱮ ᱯᱟᱹᱛᱭᱟᱹᱣ ᱨᱮ ᱩᱯᱮᱞᱚᱜᱼᱟ ᱡᱷᱤᱞᱤᱠ ᱡᱷᱟᱞᱟᱠ ᱡᱤᱞᱤᱫ ᱵᱟᱞᱟᱠ ᱡᱷᱟᱞᱠᱟᱣ᱾ ᱢᱟᱹᱱᱢᱤᱭᱟᱜ ᱵᱮᱪᱮᱛᱚᱱ ᱧᱩᱛᱟᱹᱛ ᱢᱚᱱᱮ ᱨᱮ ᱨᱮᱱᱟᱜ ᱩᱨᱜᱟᱹᱱ ᱡᱮᱣᱮᱫ ᱢᱟᱹᱱᱢᱤᱭᱟᱜ ᱟᱸᱫᱷᱟ ᱢᱚᱱᱮ ᱨᱮ ᱦᱩᱞᱟᱹ ᱪᱚᱢᱠᱟᱣ᱾ ᱱᱚᱣᱟ ᱪᱤᱛᱟᱹᱨ ᱧᱮᱞ ᱠᱟᱛᱮ ᱨᱟᱹᱥᱠᱟᱹᱜᱼᱟ ᱠᱚᱠᱚᱨ᱾ ᱡᱮᱣᱮᱫ ᱞᱮᱣᱮᱫ ᱠᱚᱫᱚ ᱦᱚᱴᱚᱜ ᱦᱤᱞᱟᱹᱣ ᱠᱟᱛᱮ ᱥᱚᱫᱚᱨ᱾ ᱧᱩᱛᱟᱹᱛ ᱰᱟᱹᱨ ᱨᱮ ᱮᱥᱠᱟᱨ ᱟᱵ ᱠᱟᱛᱮ ᱠᱚᱠᱚᱨ ᱠᱚᱭᱚᱜ ᱠᱟᱛᱮ ᱧᱮᱞ ᱠᱚᱣᱟ ᱡᱩᱣᱟᱹᱱ ᱠᱩᱲᱤ ᱠᱚ ᱡᱟᱹᱱᱤᱡ ᱵᱚᱸᱜᱟ ᱠᱩᱲᱤ ᱵᱟᱨᱟ ᱨᱤᱵᱚᱭ ᱨᱚᱵᱚᱭ ᱪᱚᱦᱚᱨ᱾ ᱡᱟᱭᱡᱩᱜᱽ ᱜᱮ ᱢᱮᱱᱟᱜ ᱠᱚᱣᱟ ᱢᱟᱹᱱᱢᱤ ᱢᱚᱱᱮ ᱨᱮ ᱡᱩᱣᱟᱹᱱ᱾ ᱛᱩᱠᱟᱹ ᱥᱩᱫ ᱨᱮ ᱩᱱᱠᱩᱣᱟᱜ ᱪᱟᱢᱯᱟ ᱱᱟᱜᱟᱨ ᱪᱚᱨᱚᱠ, ᱡᱟᱸᱜᱟ ᱨᱮᱱᱟᱜ ᱠᱩᱸᱣᱲᱤ ᱨᱮ ᱪᱤᱨᱩ ᱱᱟᱜᱟᱨ ᱡᱷᱟᱞᱟᱠ᱾ ᱡᱚᱦᱟᱨ᱾ ᱠᱟᱡᱚᱞᱤ ᱥᱚᱨᱮᱱ ᱥᱮ ᱡᱚᱜᱚᱱᱱᱟᱛᱷ ᱥᱚᱨᱮᱱ ᱜᱚᱢᱠᱮ ᱫᱚ ᱟᱹᱰᱤ ᱟᱹᱰᱤ ᱥᱟᱨᱦᱟᱣ᱾ ᱱᱤᱛ ᱫᱚ ᱟᱨ ᱢᱤᱫᱴᱟᱝ ᱜᱟᱹᱠᱷᱩᱲᱤᱭᱟᱹ ᱚᱱᱚᱞᱤᱭᱟᱹ ᱵᱚᱱ ᱦᱚᱦᱚᱣᱟᱭᱟ᱾ ᱟᱫᱚ ᱯᱨᱚᱯᱷᱮᱥᱚᱨ ᱫᱚ ᱢᱮᱱᱟᱜ ᱟᱠᱟᱫ ᱠᱚ ᱛᱟᱵᱚᱱᱟ ᱱᱤᱛ ᱫᱚ ᱟᱹᱰᱤ ᱩᱛᱟᱹᱨ ᱜᱮ, ᱢᱮᱱᱠᱷᱟᱱ ᱰᱟᱠᱛᱟᱨ, ᱯᱨᱚᱯᱷᱮᱥᱚᱨ, ᱟᱵᱟᱨ ᱮᱥᱳᱥᱤᱭᱮᱴ ᱯᱨᱚᱯᱷᱮᱥᱚᱨ, ᱚᱱᱠᱟᱱ ᱠᱚᱣᱟᱜ ᱛᱤ ᱠᱷᱚᱱ, ᱚᱱᱛᱚᱨ ᱡᱤᱣᱤ ᱠᱷᱚᱱ, ᱦᱟᱛᱟᱝ ᱠᱷᱚᱱ ᱡᱟᱦᱟᱸ ᱚᱱᱚᱬᱦᱮ, ᱚᱱᱠᱟᱱ ᱚᱱᱚᱬᱦᱮ ᱵᱚᱱ ᱟᱸᱡᱚᱢᱟ᱾ ᱰᱟᱠᱛᱟᱨ ᱚᱥᱤᱛ ᱥᱚᱨᱮᱱ ᱜᱚᱢᱠᱮ, ᱵᱟᱸᱠᱩᱲᱟ ᱢᱮᱰᱤᱠᱮᱞ ᱠᱚᱞᱮᱡᱽ ᱨᱮᱱ ᱜᱮ ᱮᱥᱳᱥᱤᱭᱮᱴ ᱯᱨᱚᱯᱷᱮᱥᱚᱨ ᱮ ᱛᱟᱦᱮᱸ ᱠᱟᱱ ᱛᱟᱵᱚᱱᱟ, ᱛᱮᱦᱮᱧ ᱫᱚ ᱡᱤᱨᱟᱹᱣ ᱦᱟᱛᱟᱲ ᱟᱠᱟᱱᱟ᱾ ᱢᱮᱱᱠᱷᱟᱱ ᱠᱟᱹᱢᱤ ᱠᱷᱚᱱᱮ ᱡᱤᱨᱟᱹᱣ ᱟᱠᱟᱱ ᱨᱮᱦᱚᱸ ᱚᱱᱚᱬᱦᱮ ᱠᱷᱚᱱ ᱫᱚ ᱱᱟᱣᱟ ᱠᱟᱨᱛᱮ ᱞᱮᱜᱮ ᱯᱟᱲᱟᱣ ᱟᱠᱟᱱ ᱛᱟᱵᱚᱱᱟ ᱰᱟᱠᱛᱟᱨ ᱚᱥᱤᱛ ᱥᱚᱨᱮᱱ ᱜᱚᱢᱠᱮ᱾ ᱩᱱᱤᱭᱟᱜ ᱱᱤᱛ ᱚᱱᱚᱬᱦᱮ ᱵᱚᱱ ᱟᱸᱡᱚᱢᱟ᱾ ᱥᱮᱴᱮᱨ ᱟᱠᱟᱱ ᱚᱱᱚᱞᱤᱭᱟᱹ, ᱚᱱᱚᱬᱦᱤᱭᱟᱹ, ᱥᱟᱶᱦᱮᱫ ᱫᱚᱨᱚᱫᱤᱭᱟᱹ, ᱥᱩᱵᱩᱫᱤᱭᱟᱹ, ᱥᱟᱱᱟᱢ ᱠᱚ ᱤᱧᱟᱹᱜ ᱜᱩᱱ ᱢᱟᱱᱟᱣ ᱡᱚᱦᱟᱨ ᱟᱯᱮ ᱠᱟᱱᱟ᱾ ᱤᱧ ᱫᱚ ᱥᱟᱬᱮᱥ ᱚᱱᱚᱬᱦᱤᱭᱟᱹ᱾ ᱚᱱᱟᱛᱮ ᱱᱚᱣᱟ ᱞᱟᱦᱟᱛᱮ ᱟᱭᱢᱟ ᱱᱚᱰᱮ ᱵᱚᱱ ᱯᱟᱲᱦᱟᱣ ᱠᱮᱜᱼᱟ, ᱟᱸᱡᱚᱢ ᱠᱮᱫᱟ ᱵᱚᱱ᱾ ᱦᱟᱭᱠᱩ ᱦᱚᱸᱵᱚᱱ ᱟᱸᱡᱚᱢ ᱠᱮᱫᱟ᱾ ᱢᱮᱱᱠᱷᱟᱱ ᱤᱧᱟᱹᱜ ᱚᱱᱚᱬᱦᱮ ᱫᱚ ᱱᱟᱦᱟᱜ ᱚᱱᱚᱬᱦᱮ, ᱟᱫᱚ ᱱᱟᱦᱟᱜ ᱚᱱᱚᱬᱦᱮ ᱟᱸᱡᱚᱢ ᱛᱟᱵᱚᱱ ᱯᱮ, ᱚᱱᱟᱜᱤᱧ ᱟᱹᱲᱛᱤᱭᱟ᱾ ᱠᱟᱴᱠᱚᱢ ᱪᱟᱨᱮᱡ, ᱚᱱᱚᱬᱦᱮ ᱨᱮᱱᱟᱜ ᱧᱩᱛᱩᱢ ᱠᱟᱴᱠᱚᱢ ᱪᱟᱨᱮᱡ᱾ ᱡᱷᱟᱲᱫᱟᱣ ᱥᱟᱠᱟᱢ ᱨᱮᱭᱟᱜ ᱱᱤᱥᱩᱱ ᱥᱟᱰᱮ, ᱡᱮ ᱦᱤᱞᱳᱜ ᱥᱟᱹᱢᱩᱫ ᱨᱮᱭᱟᱜ ᱦᱮᱞᱠᱟᱣ ᱥᱟᱰᱮ ᱨᱮ ᱢᱮᱥᱟ ᱟᱫᱚᱜ, ᱵᱟᱝ ᱛᱟᱦᱮᱱᱟ ᱢᱚᱱᱮ ᱨᱮ ᱫᱩᱠ᱾ ᱡᱤᱭᱚᱱ ᱡᱤᱣᱤ ᱱᱟᱹᱭ ᱨᱮ ᱢᱟᱱᱣᱟ ᱥᱟᱹᱜᱟᱹᱭ ᱵᱚᱥᱢᱚᱛᱟ ᱨᱮ ᱦᱤᱸᱡᱤᱫ ᱛᱮᱜᱮ ᱛᱟᱦᱮᱱᱟ᱾ ᱢᱟᱱᱣᱟ ᱥᱟᱹᱜᱟᱹᱭ ᱵᱚᱥᱢᱚᱛᱟ ᱨᱮ ᱵᱤᱞᱤᱱ ᱛᱮᱜᱮ ᱛᱟᱦᱮᱱᱟ᱾ ᱢᱟᱹᱲ ᱰᱟᱹᱦᱤ ᱨᱮᱭᱟᱜ ᱱᱤᱥᱩᱱ ᱥᱟᱰᱮ, ᱡᱮ ᱦᱤᱞᱳᱜ ᱢᱟᱱᱣᱟ ᱵᱤᱨ ᱨᱮ ᱜᱩᱨᱞᱟᱹ ᱜᱩᱨᱞᱤ, ᱮᱱ ᱦᱤᱞᱳᱜ ᱦᱟᱹᱵᱤᱡ ᱛᱟᱺᱜᱤ ᱨᱮᱧ ᱛᱟᱦᱮᱱᱟ᱾ ᱟᱯᱮᱭᱟᱜ ᱥᱟᱱᱟᱢ ᱥᱩᱠ ᱫᱩᱠᱠᱟᱹᱱ ᱫᱩᱠ ᱨᱮ ᱟᱸᱡᱚᱢᱚᱜ, ᱡᱟᱦᱟᱸ ᱫᱚ ᱤᱧᱟᱹᱜ ᱢᱟᱨᱟᱝ ᱠᱩᱲᱟᱹᱭ᱾ ᱟᱭᱳ ᱠᱩᱠᱷᱤ ᱨᱮ ᱚᱱᱚᱞ ᱟᱧᱪᱟᱨ ᱨᱮᱭᱟᱜ ᱫᱩᱞᱦᱤ ᱫᱷᱟᱹᱨᱛᱤ ᱨᱮ ᱡᱚᱨᱚᱜ ᱛᱮᱜᱮ ᱛᱟᱦᱮᱱᱟ᱾ ᱟᱨ ᱢᱤᱫᱴᱟᱝ᱾ ᱚᱱᱟ ᱨᱮᱱᱟᱜ ᱧᱩᱛᱩᱢ ᱫᱚ ᱥᱟᱫᱚᱢ᱾ ᱫᱟᱜ ᱨᱮᱭᱟᱜ ᱠᱟᱸᱛ ᱨᱮ ᱥᱟᱫᱚᱢ ᱠᱚ ᱟᱹᱛᱤᱧ ᱠᱟᱱᱟ᱾ ᱟᱥᱟᱯᱟᱹᱛᱤ ᱠᱩᱲᱤᱭᱟᱜ ᱡᱚᱨᱟᱭᱩ ᱨᱮ ᱜᱟᱲᱦᱟᱣ ᱵᱟᱞᱮ ᱜᱤᱫᱽᱨᱟᱹ᱾ ᱩᱰᱟᱹᱱ ᱜᱟᱹᱰᱤ ᱨᱮ ᱫᱮᱡ ᱠᱟᱛᱮ ᱜᱩᱯᱤ ᱟᱹᱪᱩᱨ ᱤᱫᱤ ᱠᱚ ᱢᱟᱦᱟᱱᱟᱜᱟᱨ ᱨᱮᱭᱟᱜ ᱯᱚᱞᱴᱟᱱ ᱥᱤᱢᱟᱹ ᱨᱮ᱾ ᱯᱷᱩᱪᱠᱟᱹ ᱡᱚᱢ᱾ ᱠᱚᱝᱠᱟᱞ ᱠᱚ ᱮᱱᱮᱡ ᱠᱟᱱᱟ ᱫᱩᱠ ᱛᱮ ᱥᱟᱹᱢᱩᱫ ᱨᱮᱭᱟᱜ ᱜᱟᱹᱦᱤᱨ ᱨᱮ᱾ ᱢᱟᱜᱟᱲ ᱥᱤᱭᱟᱹᱡᱟᱹᱨᱤ ᱮᱞᱟᱝ ᱵᱚᱦᱚᱜ ᱪᱮᱛᱟᱱ ᱨᱮ᱾ ᱨᱟᱡᱽ ᱰᱟᱦᱟᱨ ᱨᱮ ᱯᱷᱩᱴᱵᱚᱞ ᱠᱚ ᱠᱷᱮᱞᱳᱰ ᱥᱮᱨᱢᱟ ᱤᱯᱤᱞ ᱫᱟᱨᱮ ᱠᱚ ᱧᱩᱨ ᱨᱮ᱾ ᱧᱮᱧᱮᱞ ᱛᱮᱱ ᱠᱚ ᱜᱮᱨᱟᱢ ᱥᱤᱛᱩᱝ ᱨᱮᱱ ᱯᱩᱛᱤ ᱠᱟᱹᱲᱢᱤ ᱠᱩᱞᱠᱩᱞᱤ ᱟᱨ ᱛᱤ ᱠᱚ ᱠᱷᱟᱭᱚ ᱡᱚᱝ᱾ ᱨᱟᱡᱽᱟᱹᱨᱤ ᱦᱚᱲ ᱠᱚᱣᱟᱜ ᱢᱤᱪᱷᱤᱞ ᱨᱮ ᱦᱮᱰᱮᱡᱚᱜ ᱵᱤᱞᱤ ᱫᱟᱠᱟ᱾ ᱠᱷᱚᱛ ᱛᱮᱱ ᱜᱷᱟᱨᱚᱸᱡᱽ ᱜᱩᱲᱜᱩᱲᱤ ᱤᱞᱮᱠᱴᱨᱤᱠ ᱯᱳᱞ᱾ ᱥᱟᱫᱚᱢ ᱠᱚ ᱧᱤᱨᱟ ᱠᱟᱴᱟᱯ ᱠᱟᱴᱟᱯ᱾ ᱱᱟᱜᱟᱨ ᱨᱟᱡᱽ ᱡᱤᱛᱠᱟᱹᱨ, ᱨᱟᱡᱽ ᱦᱚᱯᱚᱱ ᱮᱨᱟ ᱡᱤᱛᱠᱟᱹᱨ, ᱡᱤᱛᱠᱟᱹᱨ, ᱡᱤᱛᱠᱟᱹᱨ᱾ ᱡᱚᱦᱟᱨ᱾ ᱟᱹᱰᱤ ᱥᱟᱸᱜᱮ ᱥᱟᱨᱦᱟᱣ ᱰᱟᱠᱛᱟᱨ ᱵᱟᱹᱵᱩ᱾ ᱠᱤᱥᱟᱹᱬ ᱮᱱᱟᱞᱮ, ᱨᱟᱹᱥᱠᱟᱹᱭᱮᱱᱟᱞᱮ, ᱱᱟᱯᱟᱭ ᱞᱮ ᱵᱩᱡᱷᱟᱹᱣ ᱠᱮᱫᱟ᱾ ᱟᱢ ᱫᱚ ᱡᱟᱣ ᱡᱟᱣ ᱜᱮ ᱱᱚᱣᱟ ᱟᱠᱷᱲᱟᱢ ᱥᱟᱹᱠᱷᱤ ᱥᱚᱵᱷᱟᱭ ᱛᱟᱵᱚᱱᱟ ᱱᱚᱝᱠᱟ ᱜᱮ᱾ ᱟᱨ ᱵᱟᱨᱭᱟ ᱚᱱᱚᱬᱦᱤᱭᱟᱹ ᱦᱮᱱᱟᱜ ᱠᱤᱱᱟᱹ, ᱢᱤᱫᱴᱟᱝ ᱫᱚ ᱢᱟᱹᱭ ᱚᱯᱚᱨᱱᱟ ᱢᱩᱨᱢᱩ ᱟᱨ ᱢᱤᱫᱴᱟᱝ ᱫᱚ ᱟᱹᱰᱤ ᱢᱟᱱᱚᱛᱟᱱ ᱞᱚᱠᱷᱚᱱ ᱠᱤᱥᱠᱩ᱾ ᱤᱱᱟᱹ ᱛᱟᱭᱚᱢ ᱠᱷᱟᱱ ᱜᱮ ᱛᱮᱦᱮᱧ ᱨᱮᱱ ᱡᱟᱦᱟᱸᱭ ᱥᱚᱵᱷᱟ ᱜᱚᱢᱠᱮ ᱠᱟᱱ ᱛᱟᱵᱚᱱᱟ, ᱩᱱᱤᱭᱟᱜ ᱠᱟᱛᱷᱟ ᱵᱚᱱ ᱟᱸᱡᱚᱢᱟ᱾ ᱟᱨ ᱥᱮᱨᱮᱧ ᱦᱮᱱᱟᱜ ᱛᱟᱵᱚᱱᱟ ᱢᱤᱫᱴᱟᱝ ᱟᱨ ᱯᱮᱭᱟ ᱮᱱᱮᱡ, ᱤᱱᱟᱹᱜ ᱠᱷᱟᱱ ᱜᱮ ᱛᱮᱦᱮᱧᱟᱜ ᱟᱠᱷᱲᱟ᱾ ᱛᱚᱵᱩ ᱫᱚ ᱵᱤᱞᱚᱢ ᱫᱚᱵᱚᱱ ᱵᱤᱞᱚᱢ ᱟᱠᱟᱫ ᱜᱮᱭᱟ, ᱟᱫᱚ ᱵᱟᱵᱚᱱ ᱵᱤᱞᱚᱢᱟ᱾ ᱢᱟᱹᱭ ᱚᱯᱚᱨᱱᱟ ᱫᱮᱞᱟ᱾ ᱢᱟᱹᱭ ᱚᱯᱚᱨᱱᱟ ᱦᱚᱸ ᱱᱤᱛ ᱫᱚ ᱥᱟᱱᱛᱟᱲᱤ ᱵᱟᱝᱞᱟ ᱛᱮ ᱜᱟᱵᱟᱣ ᱟᱠᱟᱫ ᱛᱟᱵᱚᱱᱟᱭ ᱚᱱᱚᱬᱦᱮ, ᱜᱟᱵᱟᱱ ᱟᱠᱟᱫᱟᱭ ᱚᱱᱚᱬᱦᱮ ᱟᱨ ᱟᱬᱛᱤᱭᱮᱫᱟᱭ ᱟᱵᱚ ᱛᱟᱞᱟᱨᱮ᱾ ᱛᱮᱦᱮᱧ 31ᱛᱚᱢᱚ ᱵᱟᱸᱠᱩᱲᱟ ᱡᱮᱞᱟ ᱵᱳᱭᱢᱮᱞᱟ ᱱᱚᱰᱮ ᱥᱚᱦᱚᱨ ᱥᱮᱴᱮᱨ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱢᱟᱹᱱ ᱢᱟᱱᱚᱛ ᱡᱚᱦᱟᱨ᱾ ᱚᱱᱚᱬᱦᱮ ᱠᱚᱭᱚᱜ ᱨᱩᱣᱟᱹᱲ᱾ ᱢᱤᱫ ᱫᱤᱱ ᱵᱟᱨᱥᱤᱧ ᱛᱮᱦᱮᱧ ᱥᱤᱧ ᱜᱟᱯᱟ ᱧᱤᱫᱟᱹ ᱯᱟᱨᱚᱢᱮᱱᱟ ᱢᱤᱫ ᱥᱮᱨᱢᱟ ᱞᱮᱠᱷᱟ ᱡᱚᱠᱷᱟ ᱛᱮ᱾ ᱱᱟᱣᱟ ᱥᱮᱨᱢᱟ ᱥᱮᱴᱮᱨᱮᱱᱟ ᱛᱮᱦᱮᱧ ᱱᱮᱰᱟ ᱱᱮᱰᱟ ᱛᱮᱜᱮ᱾ ᱱᱚᱣᱟ ᱥᱮᱨᱢᱟ ᱦᱤᱡᱩᱜ ᱪᱟᱞᱟᱜ ᱫᱚ ᱞᱟᱹᱭᱤᱱ ᱪᱮᱛᱟᱱ ᱯᱟᱨᱚᱢ ᱥᱮᱱᱚᱜ ᱨᱮᱞ ᱜᱟᱹᱰᱤ ᱞᱮᱠᱟ᱾ ᱦᱚᱲ ᱪᱮᱛᱟᱱ ᱦᱚᱲ ᱫᱮᱡᱚᱜ ᱟᱠᱚ, ᱟᱬᱜᱚᱱᱟᱠᱚ᱾ ᱚᱠᱛᱚ ᱥᱮᱴᱮᱨ ᱞᱮᱱᱠᱷᱟᱱ ᱠᱚᱭᱚᱜ ᱨᱩᱣᱟᱹᱲ ᱠᱟᱛᱮ ᱧᱮᱞᱟᱢ ᱟᱢ ᱜᱮ ᱛᱤᱸᱜᱩ ᱢᱮᱱᱟᱢ ᱮᱠᱞᱟ᱾ ᱡᱟᱱᱞᱟ ᱨᱮᱱᱟᱜ ᱠᱟᱹᱪ ᱨᱮᱢ ᱧᱮᱞᱟ ᱢᱮᱫ ᱢᱩᱴᱷᱟᱹᱱ, ᱯᱩᱥᱴᱟᱹᱣ ᱥᱟᱺᱦᱤᱡ ᱫᱚ ᱵᱟᱝ ᱮᱢ ᱧᱮᱞ ᱧᱟᱢ᱾ ᱡᱟᱹᱯᱤᱫ ᱠᱩᱠᱢᱩ ᱮᱵᱷᱮᱱ ᱠᱟᱛᱮ ᱛᱟᱲᱟᱢ ᱠᱤᱫᱟᱹᱧ, ᱛᱟᱲᱟᱢ ᱠᱤᱫᱟᱹᱧ ᱚᱱᱟ ᱰᱤᱡᱤᱴᱟᱞ ᱧᱤᱫᱟᱹ ᱛᱟᱞᱟᱛᱮ᱾ ᱱᱤᱥᱩᱱ ᱜᱮ ᱜᱚᱴᱟ ᱫᱷᱟᱹᱨᱛᱤ, AI ᱟᱜ ᱨᱟᱡᱽ᱾ ᱢᱮᱱᱠᱷᱟᱱ ᱦᱮᱸᱫᱮ ᱧᱩᱛᱟᱹᱛ ᱛᱟᱲᱟᱢ ᱫᱚ ᱵᱟᱹᱱᱩᱜ, ᱱᱤᱞ ᱟᱨ ᱱᱤᱞ ᱵᱟᱹᱛᱤ ᱢᱮᱫ ᱥᱟᱢᱟᱝ ᱨᱮ ᱥᱟᱞᱠᱟ᱾ ᱯᱚᱪᱷᱤᱢ ᱱᱟᱠᱷᱟ ᱵᱮᱲᱟᱭ ᱦᱟᱹᱥᱩᱨ ᱮᱱᱟ, ᱵᱩᱨᱩ ᱟᱲᱮ ᱦᱟᱥᱟ ᱵᱩᱴᱟᱹ ᱨᱤᱧ ᱫᱩᱲᱩᱵ ᱟᱠᱟᱱᱟᱹᱧ᱾ ᱚᱠᱟ ᱞᱮᱠᱟ ᱪᱚ ᱡᱷᱚᱛᱚᱣᱟᱜ ᱜᱚᱥᱚ ᱟᱠᱟᱱ ᱞᱮᱠᱟ ᱡᱷᱤᱢᱟᱹᱣ ᱟᱠᱟᱱᱟ᱾ ᱟᱹᱭᱠᱟᱹᱣ ᱮᱱᱟ ᱫᱷᱟᱹᱨᱛᱤ ᱦᱚᱸ ᱡᱟᱹᱱᱤᱡ ᱞᱟᱸᱜᱟᱣ ᱟᱠᱟᱱᱟᱭ᱾ ᱫᱟᱨᱮ ᱱᱟᱹᱲᱤ ᱥᱟᱠᱟᱢ ᱦᱚᱸ ᱵᱟᱝ ᱠᱚ ᱞᱟᱸᱫᱟᱭ, ᱰᱟᱹᱰᱤ ᱡᱷᱟᱨᱱᱟ ᱨᱮᱦᱚᱸ ᱵᱟᱝ ᱟᱸᱡᱚᱢᱚᱜ ᱟᱹᱛᱩ ᱨᱟᱦᱟ᱾ ᱵᱟᱹᱱᱩᱜ ᱠᱚᱣᱟ ᱛᱩᱠᱟᱹ ᱪᱮᱬᱮ, ᱵᱟᱹᱱᱩᱜᱼᱟ ᱛᱩᱠᱟᱹ᱾ ᱡᱷᱚᱛᱚ ᱠᱚ ᱩᱰᱟᱹᱣ ᱧᱤᱨ ᱮᱱᱟ, ᱵᱟᱹᱱᱩᱜ ᱟᱸᱫᱳᱲ ᱫᱚᱦᱚ ᱪᱮᱨᱚ ᱵᱮᱨᱚ ᱟᱲᱟᱝ᱾ ᱵᱩᱡᱷᱟᱹᱣ ᱠᱤᱫᱟᱹᱧ ᱚᱠᱛᱚ ᱥᱟᱶ ᱥᱟᱶᱛᱮ ᱡᱷᱚᱛᱚᱣᱟᱜ ᱵᱚᱫᱚᱞ ᱟᱠᱟᱱᱟ᱾ ᱨᱚᱲ, ᱞᱟᱸᱫᱟ, ᱨᱟᱹᱥᱠᱟᱹ, ᱨᱟᱥᱟ, ᱫᱩᱞᱟᱹᱲ ᱱᱤᱛᱚᱜ ᱚᱠᱟ ᱨᱮᱦᱚᱸ ᱵᱟᱹᱱᱩᱜᱼᱟ᱾ ᱢᱟᱹᱱᱢᱤᱭᱟᱜ ᱚᱱᱛᱚᱨ ᱦᱚᱸ ᱱᱤᱛᱚᱜ ᱫᱚ ᱱᱳᱴᱤᱯᱷᱤᱠᱮᱥᱚᱱ ᱞᱮᱠᱟ, ᱜᱷᱟᱱᱮ ᱡᱚᱞᱚᱜ, ᱜᱷᱟᱱᱮ ᱟᱹᱲᱤᱡᱚᱜ᱾ ᱢᱟᱹᱱᱢᱤ ᱦᱚᱸᱭ ᱠᱷᱚᱡᱚᱜ ᱠᱟᱱᱟ ᱱᱚᱣᱟ ᱜᱮ, ᱥᱟᱹᱜᱟᱹᱭ ᱨᱮᱱᱟᱜ ᱥᱤᱠᱲᱤ ᱛᱮᱦᱮᱧ ᱢᱤᱫ ᱠᱞᱤᱠ ᱛᱮᱜᱮ ᱵᱚᱫᱚᱞᱚᱜ ᱠᱟᱱ, ᱥᱮᱠᱮᱱᱰ ᱨᱮ ᱵᱮᱱᱟᱜ ᱠᱟᱱ ᱢᱤᱫ ᱜᱷᱟᱨᱚᱸᱡᱽ ᱠᱷᱚᱱ ᱟᱨ ᱢᱤᱫ ᱱᱟᱣᱟ ᱵᱟᱠᱷᱳᱞ᱾ ᱚᱠᱟ ᱦᱤᱞᱳᱜ ᱪᱚ ᱧᱤᱫᱟᱹ ᱵᱮᱲᱟ ᱨᱩᱣᱟᱹᱲ ᱥᱮᱱᱚᱜ ᱥᱟᱱᱟ ᱠᱤᱫᱤᱧ ᱚᱱᱟ ᱵᱟᱲᱮ ᱵᱩᱴᱟᱹ, ᱡᱟᱦᱟᱸ ᱨᱮᱫᱚ ᱚᱠᱛᱚ ᱛᱟᱦᱮᱸ ᱞᱮᱱᱟ ᱚᱠᱛᱚ ᱥᱩᱢᱩᱝ, ᱥᱚᱛᱚᱜ ᱟᱹᱜᱩᱭ ᱛᱟᱦᱮᱱ ᱨᱟᱹᱥᱠᱟᱹ ᱨᱚᱢᱚᱡᱽ, ᱟᱨ ᱫᱮᱞᱟ ᱫᱤᱞᱤ ᱥᱟᱦᱟ ᱠᱟᱛᱮ ᱢᱟᱹᱱᱢᱤ ᱵᱚᱱ ᱛᱟᱦᱮᱸ ᱞᱮᱱ ᱢᱟᱹᱱᱢᱤ, ᱥᱩᱠ ᱫᱩᱠ ᱡᱷᱚᱛᱚ ᱦᱟᱹᱴᱤᱧ ᱠᱟᱛᱮ ᱡᱩᱢᱤᱫ᱾ ᱫᱟᱨᱮ ᱱᱟᱹᱲᱤ ᱛᱟᱦᱮᱸ ᱞᱮᱱ ᱦᱟᱹᱨᱭᱟᱹᱲ, ᱵᱩᱨᱩ ᱡᱷᱟᱨᱱᱟ ᱛᱟᱦᱮᱸ ᱞᱮᱱ ᱡᱤᱭᱟᱹᱲ᱾ ᱢᱮᱱᱠᱷᱟᱱ ᱚᱠᱛᱚ ᱨᱮᱱᱟᱜ ᱨᱟᱭᱨᱤᱛ ᱛᱮ ᱨᱩᱯ ᱨᱚᱝ ᱡᱷᱚᱛᱚ ᱵᱚᱫᱚᱞ ᱟᱠᱟᱱ᱾ ᱨᱮᱭᱟᱲ ᱨᱟᱵᱟᱝ ᱦᱚᱭ ᱦᱤᱸᱥᱤᱫ, ᱦᱚᱲᱢᱚ ᱥᱟᱱᱟᱢᱮ ᱜᱟᱭᱠᱚᱢ ᱤᱫᱤ, ᱫᱷᱩᱲᱤ ᱜᱟᱲ ᱪᱮᱛᱟᱱ ᱰᱷᱟᱝ ᱟᱠᱟᱱ ᱥᱮᱨᱢᱟ ᱥᱤᱥᱤᱨ ᱫᱟᱜ, ᱥᱮᱛᱟᱜ ᱠᱩᱲᱦᱟᱹ ᱛᱮ ᱵᱟᱝ ᱧᱮᱞᱚᱜᱚᱜ ᱥᱩᱛᱟᱹᱢ ᱵᱤᱸᱫᱤ ᱜᱟᱰᱟ᱾ ᱞᱟᱦᱟ ᱥᱮᱫ ᱛᱟᱲᱟᱢ ᱢᱟᱲᱟᱝ ᱱᱟᱥᱮ ᱠᱚᱭᱚᱜ ᱨᱩᱣᱟᱹᱲ, ᱱᱟᱥᱮ ᱠᱚᱭᱚᱜ ᱨᱩᱣᱟᱹᱲ, ᱱᱚᱣᱟ ᱫᱷᱟᱹᱨᱛᱤ ᱨᱮ ᱵᱟᱧᱪᱟᱣ ᱛᱟᱦᱮᱱ ᱢᱮᱱᱫᱚ ᱧᱩᱛᱟᱹᱛ ᱠᱟᱲᱟᱝ ᱵᱷᱤᱛᱤᱨ ᱨᱮᱜᱮ ᱯᱟᱸᱡᱟ ᱩᱰᱩᱠ ᱡᱚᱞᱚᱜ ᱢᱟᱨᱥᱟᱞ ᱵᱟᱹᱛᱤ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱹᱭ ᱚᱯᱚᱨᱱᱟ ᱢᱩᱨᱢᱩ᱾ ᱟᱫᱚ ᱚᱱᱚᱬᱦᱮ ᱟᱠᱷᱲᱟ ᱫᱚ ᱮᱠᱵᱟᱨᱮ ᱢᱩᱪᱟᱹᱫ ᱥᱮᱫ ᱵᱚᱱ ᱪᱟᱞᱟᱣ ᱠᱟᱱᱟ᱾ ᱱᱤᱛ ᱫᱚ ᱡᱟᱦᱟᱸᱭ ᱚᱱᱚᱬᱦᱤᱭᱟᱹ ᱵᱚᱱ ᱦᱚᱦᱚᱭᱟ ᱵᱚᱱ, ᱩᱱᱤ ᱫᱚ ᱨᱟᱱᱤᱵᱟᱸᱫᱷ ᱠᱷᱚᱱ ᱦᱮᱡ ᱟᱠᱟᱱᱟ᱾ ᱩᱱᱤ ᱫᱚ ᱵᱟᱸᱠᱩᱲᱟ ᱨᱮᱱ ᱚᱱᱚᱬᱦᱤᱭᱟᱹ, ᱩᱱᱤ ᱫᱚ ᱯᱚᱪᱷᱤᱢ ᱵᱟᱝᱞᱟ ᱨᱮᱱ ᱚᱱᱚᱬᱦᱤᱭᱟᱹ, ᱩᱱᱤ ᱫᱚ ᱵᱷᱟᱨᱚᱛ ᱫᱤᱥᱚᱢ ᱨᱮᱱ ᱚᱱᱚᱬᱦᱤᱭᱟᱹ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱥᱚᱵᱷᱟᱯᱚᱛᱤ ᱠᱟᱱ ᱛᱟᱵᱚᱱᱟᱭ᱾ ᱱᱚᱝᱠᱟᱱᱤᱡ ᱟᱵᱚ ᱵᱟᱸᱠᱩᱲᱟ ᱡᱮᱞᱟ ᱨᱮᱱ, ᱱᱚᱣᱟ ᱫᱚ ᱟᱵᱚᱣᱟᱜ ᱜᱚᱨᱚᱵᱽ, ᱟᱵᱚᱣᱟᱜ ᱨᱟᱹᱥᱠᱟᱹ, ᱟᱵᱚᱣᱟᱜ ᱟᱨᱦᱚᱸ ᱡᱟᱦᱟᱱᱟᱜ ᱱᱚᱝᱠᱟᱱ ᱜᱮ ᱚᱱᱚᱬᱦᱤᱭᱟᱹ ᱵᱚᱱ ᱧᱟᱢ ᱟᱠᱟᱫᱮᱭᱟ᱾ ᱱᱚᱣᱟ ᱛᱟᱭᱚᱢ ᱠᱷᱟᱱ ᱜᱮ ᱟᱫᱚ ᱦᱟᱸᱜ ᱱᱩᱭ ᱜᱮ ᱢᱩᱪᱟᱹᱫ ᱛᱟᱵᱚᱱᱟᱭ᱾ ᱤᱱᱟᱹ ᱠᱷᱟᱱ ᱜᱮ ᱠᱟᱹᱴᱤᱡ ᱥᱚᱵᱷᱟᱯᱚᱛᱤ ᱠᱟᱛᱷᱟ ᱵᱚᱱ ᱟᱸᱡᱚᱢᱟ, ᱥᱮᱨᱮᱧ ᱮᱱᱮᱡ ᱵᱚᱱ ᱟᱸᱡᱚᱢᱟ᱾ ᱟᱹᱰᱤ ᱱᱟᱯᱟᱭ ᱱᱟᱯᱟᱭ ᱮᱱᱮᱡ ᱥᱮᱨᱮᱧ ᱢᱮᱱᱟᱜ ᱟᱠᱟᱫᱟ᱾ ᱥᱟᱱᱟᱢ ᱠᱚ ᱥᱚᱦᱚᱨ ᱥᱮᱴᱮᱨᱚᱜ ᱛᱟᱵᱚᱱ ᱯᱮ᱾ ᱟᱫᱚ ᱱᱤᱛ ᱫᱚᱵᱚᱱ ᱦᱚᱦᱚᱭᱟ ᱟᱹᱰᱤ ᱢᱟᱱᱚᱛᱟᱱ ᱞᱚᱠᱷᱚᱱ ᱠᱤᱥᱠᱩ ᱜᱚᱢᱠᱮ, ᱡᱟᱦᱟᱸᱭ ᱞᱚᱠᱷᱚᱱ ᱠᱤᱥᱠᱩ ᱫᱚ ᱟᱵᱚᱨᱮᱱ ᱥᱩᱢᱩᱝ ᱫᱚ ᱵᱟᱝ, ᱱᱩᱭ ᱫᱚ ᱵᱷᱟᱨᱚᱛ ᱫᱤᱥᱚᱢ ᱨᱮᱱ ᱚᱱᱚᱬᱦᱤᱭᱟᱹ, ᱟᱵᱚᱨᱮᱱ ᱦᱚᱸ ᱜᱚᱨᱚᱵᱽ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱥᱚᱵᱷᱟᱯᱚᱛᱤ᱾ ᱟᱨᱦᱚᱸ ᱢᱤᱫᱴᱟᱝ ᱠᱟᱛᱷᱟ, ᱱᱚᱣᱟ ᱟᱵᱚ ᱵᱟᱸᱠᱩᱲᱟ ᱨᱮᱱ ᱫᱚ ᱢᱤᱫᱴᱟᱝ ᱵᱷᱟᱨᱚᱛ ᱨᱮᱱ ᱫᱚ ᱵᱟᱝ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱡᱟᱦᱟᱸ ᱯᱚᱪᱷᱤᱢ ᱵᱟᱝᱞᱟ ᱪᱟᱸᱜᱟ ᱢᱮᱱᱟᱜ, ᱚᱸᱰᱮ ᱨᱮᱱ ᱦᱚᱸ ᱤᱧ ᱥᱚᱸᱜᱮ ᱡᱟᱦᱟᱸᱭ ᱥᱚᱧᱪᱟᱞᱚᱠ ᱢᱮᱱᱟᱭ, ᱩᱱᱤ ᱚᱸᱰᱮ ᱨᱮᱱ ᱵᱷᱟᱭᱤᱥ ᱯᱨᱮᱥᱤᱰᱮᱱᱴ ᱠᱟᱱᱟᱭ᱾ ᱵᱟᱸᱠᱩᱲᱟ ᱡᱮᱞᱟ ᱱᱤᱛ ᱫᱚ ᱵᱷᱟᱨᱚᱛ ᱫᱤᱥᱚᱢ ᱨᱮ ᱱᱤᱛ ᱫᱚ ᱟᱹᱭᱩᱨ ᱥᱚᱫᱚᱜ ᱞᱟᱦᱟ ᱦᱚᱲ ᱨᱮ᱾ ᱟᱨ ᱱᱩᱭ ᱫᱚ ᱯᱚᱪᱷᱤᱢ ᱵᱚᱝᱜᱚ ᱥᱚᱨᱠᱟᱨ ᱠᱷᱚᱱ ᱥᱟᱨᱚᱫᱟ ᱯᱨᱚᱥᱟᱫᱽ ᱠᱤᱥᱠᱩ ᱯᱩᱨᱚᱥᱠᱟᱨ ᱟᱨ ᱥᱟᱫᱷᱩ ᱨᱟᱢᱪᱟᱸᱫᱽ ᱢᱩᱨᱢᱩ ᱥᱤᱨᱯᱟᱹ ᱦᱚᱸᱭ ᱧᱟᱢ ᱟᱠᱟᱫ ᱛᱟᱵᱚᱱᱟ᱾ ᱱᱚᱝᱠᱟᱱ ᱢᱤᱫᱴᱟᱝ ᱢᱟᱹᱱ ᱢᱟᱱᱚᱛ ᱦᱚᱲ ᱴᱷᱮᱱ ᱠᱷᱚᱱ, ᱚᱱᱚᱬᱦᱤᱭᱟᱹ ᱴᱷᱮᱱ ᱠᱷᱚᱱ ᱢᱤᱫᱴᱟᱝ ᱚᱱᱚᱬᱦᱮ ᱵᱚᱱ ᱟᱸᱡᱚᱢ ᱟᱵᱚᱱ᱾ ᱟᱨ ᱫᱮᱞᱟ ᱮᱱᱠᱷᱟᱱ ᱡᱟᱦᱟᱸᱭ ᱵᱳᱭ ᱢᱮᱞᱟ ᱦᱟᱱᱛᱮ ᱱᱟᱛᱮ ᱵᱚᱱ ᱫᱟᱬᱟᱱ ᱠᱟᱱ ᱫᱚ, ᱱᱤᱛ ᱫᱮᱞᱟ ᱮᱛᱚᱦᱚᱵᱚᱜ ᱠᱟᱱᱟ ᱞᱟᱠᱪᱟᱨ ᱟᱠᱷᱲᱟ᱾ ᱫᱮᱞᱟ ᱟᱵᱚ ᱱᱚᱣᱟ ᱟᱠᱷᱲᱟ ᱯᱮᱨᱮᱡ ᱛᱟᱵᱚᱱ ᱯᱮ᱾ ᱟᱵᱚ ᱱᱚᱣᱟ ᱟᱠᱷᱲᱟ ᱵᱚᱱ ᱯᱮᱨᱮᱡ ᱠᱷᱟᱱ ᱫᱚ ᱦᱤᱡᱩᱜ ᱠᱟᱱ ᱥᱮᱨᱢᱟ ᱫᱚ ᱟᱵᱚ ᱵᱟᱸᱠᱩᱲᱟ ᱨᱮᱱ ᱥᱤᱞᱯᱤ ᱥᱩᱢᱩᱝ ᱫᱚ ᱵᱟᱝ, ᱫᱟᱨᱟᱭ ᱠᱟᱱ ᱥᱮᱨᱢᱟ ᱨᱮᱫᱚ ᱠᱚᱞᱯᱚᱱᱟ ᱦᱟᱸᱥᱫᱟ ᱞᱮᱠᱟᱱ ᱥᱤᱞᱯᱤ ᱦᱚᱸᱵᱚᱱ ᱧᱟᱢ ᱨᱮᱵᱚᱱ ᱧᱟᱢ ᱫᱟᱲᱮᱭᱟᱠᱚᱣᱟ᱾ ᱡᱚᱦᱟᱨ᱾ ᱢᱟᱹᱱ ᱢᱟᱹᱪᱤ ᱨᱮ ᱫᱩᱲᱩᱵ ᱟᱠᱟᱱ ᱢᱟᱹᱱᱟᱱ ᱯᱮᱲᱟ ᱠᱚ, ᱥᱟᱶᱛᱮ ᱥᱟᱶᱦᱮᱫ ᱫᱩᱞᱟᱹᱲᱤᱭᱟᱹ ᱠᱚ, ᱤᱧ ᱯᱟᱦᱴᱟ ᱥᱮᱫ ᱠᱷᱚᱱ All India Santali Writers Association ᱯᱟᱦᱴᱟ ᱠᱷᱚᱱ ᱥᱟᱭ ᱥᱟᱭ ᱥᱟᱨᱦᱟᱣ ᱟᱨ ᱜᱩᱱ ᱢᱟᱱᱟᱣ ᱢᱟᱱᱚᱛ ᱡᱚᱦᱟᱨ᱾ ᱤᱧ ᱫᱚ ᱠᱚᱵᱤ ᱫᱚ ᱵᱟᱝ ᱠᱟᱹᱱᱟᱹᱧ᱾ ᱤᱧ ᱫᱚ ᱥᱟᱢᱩᱫ ᱠᱟᱴᱟ ᱨᱮ ᱥᱚᱱᱟᱧ ᱯᱟᱸᱡᱟᱭᱟ᱾ ᱚᱱᱚᱬᱦᱮ ᱧᱩᱛᱩᱢ ᱤᱧ ᱦᱚᱛᱚ᱾ ᱵᱤᱨ ᱵᱩᱨᱩ ᱫᱟᱨᱮ ᱱᱟᱹᱲᱤ ᱦᱟᱹᱞᱤ ᱦᱟᱹᱨᱭᱟᱹᱲ ᱥᱟᱜᱮᱱᱚᱜ, ᱠᱩᱪᱤ ᱢᱚᱱᱮ ᱯᱚᱦᱟᱞ ᱦᱚᱲᱢᱚ ᱞᱤᱠᱤᱫ ᱞᱤᱠᱤᱫᱚᱜ᱾ ᱤᱧ ᱦᱚᱛᱚ ᱫᱟᱨᱮ ᱱᱟᱹᱲᱤ ᱥᱟᱡᱚᱜ ᱥᱟᱱᱟᱧ ᱟᱢ ᱞᱮᱠᱟ, ᱥᱟᱶᱛᱟ ᱛᱟᱞᱟ ᱫᱟᱞᱟᱭ ᱫᱟᱞᱟᱭ ᱵᱟᱦᱟ ᱥᱟᱱᱟᱧᱟ᱾ ᱤᱧ ᱦᱚᱛᱚ ᱟᱢ ᱞᱮᱠᱟ ᱟᱞᱟᱭ ᱥᱟᱱᱟᱧ ᱡᱤᱭᱚᱱ ᱡᱤᱣᱤ, ᱤᱧ ᱞᱟᱹᱜᱤᱫ ᱫᱚ ᱵᱟᱝᱟ, ᱢᱟᱹᱱᱢᱤ ᱠᱚᱣᱟᱜ ᱱᱟᱯᱟᱭ ᱱᱤᱨᱟᱹᱭ ᱞᱟᱹᱜᱤᱫ᱾ ᱡᱚᱦᱟᱨ᱾ ᱟᱹᱰᱤ ᱥᱟᱸᱜᱮ ᱥᱟᱨᱦᱟᱣ ᱚᱱᱚᱬᱦᱤᱭᱟᱹ ᱟᱹᱰᱤ ᱢᱟᱱᱚᱛᱟᱱ ᱞᱚᱠᱷᱚᱱ ᱠᱤᱥᱠᱩ᱾ ᱪᱮᱫ ᱵᱟᱸᱠᱩᱲᱟ ᱡᱮᱞᱟ ᱨᱮᱱᱟᱜ ᱚᱱᱚᱬᱦᱮ ᱟᱸᱡᱚᱢ ᱠᱟᱛᱮ ᱨᱟᱹᱥᱠᱟᱹ ᱯᱮ ᱵᱩᱡᱷᱟᱹᱣ ᱟᱠᱟᱫ ᱛᱟᱵᱚᱱᱟ ᱛᱚ? ᱦᱤᱡᱩᱜ ᱠᱟᱱ ᱥᱮᱨᱢᱟ ᱨᱮ ᱱᱚᱝᱠᱟᱱ ᱟᱠᱷᱲᱟ ᱦᱩᱭᱩᱜᱼᱟ? ᱪᱮᱫ ᱵᱟᱯᱮ ᱞᱟᱹᱭᱫᱟ? ᱛᱟᱦᱚᱞᱮ ᱠᱷᱟᱱ ᱫᱚ ᱦᱩᱭᱩᱜᱼᱟ ᱥᱮ ᱵᱟᱝ, ᱚᱱᱟ ᱫᱚ ᱩᱭᱦᱟᱹᱨ ᱵᱷᱟᱵᱽᱱᱟ ᱦᱩᱭᱩᱜᱼᱟ᱾ ᱟᱫᱚ ᱱᱩᱭ ᱰᱤᱮᱞᱳ ᱥᱟᱦᱮᱵᱽ ᱥᱮ ᱵᱟᱸᱠᱩᱲᱟ ᱡᱮᱞᱟ ᱡᱟᱦᱟᱸ ᱵᱳᱭ ᱢᱮᱞᱟ ᱦᱩᱭᱩᱜ ᱠᱟᱱᱟ, ᱚᱱᱟ ᱨᱮᱱ ᱥᱮᱠᱨᱮᱴᱟᱨᱤ ᱜᱚᱢᱠᱮ ᱠᱟᱱ ᱛᱟᱵᱚᱱᱟ᱾ ᱱᱩᱭ ᱫᱚ ᱠᱤᱱᱛᱩ ᱟᱹᱰᱤ ᱢᱚᱡᱽ ᱮ ᱥᱮᱨᱮᱧ ᱫᱟᱲᱮᱭᱟᱜᱼᱟ᱾ ᱪᱮᱫ ᱩᱱᱤᱭᱟᱜ ᱥᱮᱨᱮᱧ ᱟᱸᱡᱚᱢ ᱵᱩᱡᱷᱟᱹᱣᱮᱫ ᱵᱚᱱᱟ? ᱪᱮᱫ ᱠᱚ ᱞᱟᱹᱭᱫᱟ ᱜᱚᱢᱠᱮ? ᱟᱪᱪᱷᱟ, ᱥᱮᱨᱮᱧ ᱫᱚ ᱦᱟᱸᱜ ᱛᱟᱭᱚᱢ ᱛᱮ, ᱱᱤᱛ ᱫᱚ ᱛᱮᱦᱮᱧᱟᱜ ᱡᱟᱦᱟᱸ ᱥᱚᱵᱷᱟᱯᱚᱛᱤᱭᱟᱜ ᱡᱟᱦᱟᱸ ᱠᱟᱛᱷᱟ, ᱚᱱᱟ ᱜᱮᱵᱚᱱ ᱟᱸᱡᱚᱢ ᱞᱟᱹᱜᱤᱫ ᱱᱩᱭ ᱴᱷᱮᱱ ᱠᱷᱚᱱ᱾ ᱥᱟᱭ ᱥᱟᱭ ᱥᱟᱨᱦᱟᱣ᱾ ᱛᱮᱦᱮᱧᱟᱜ ᱟᱠᱷᱲᱟ ᱪᱟᱪᱞᱟᱣ ᱠᱤᱱ ᱢᱚᱞᱤᱱᱫᱚ ᱦᱟᱸᱥᱫᱟ ᱟᱨ ᱥᱩᱵᱨᱚᱛᱚ ᱵᱟᱥᱠᱮ᱾ ᱛᱮᱦᱮᱧ ᱡᱟᱦᱟᱸ ᱠᱟᱛᱷᱟ ᱵᱟᱰᱚᱦᱤ, ᱨᱩᱯᱪᱟᱸᱫᱽ ᱦᱮᱢᱵᱨᱚᱢ ᱧᱩᱛᱩᱢ ᱛᱮ ᱡᱟᱦᱟᱸ ᱢᱚᱧᱪᱚ ᱧᱩᱢ ᱦᱩᱭ ᱟᱠᱟᱱ ᱫᱚ, ᱚᱱᱟᱨᱮ ᱛᱮᱦᱮᱧ ᱠᱚᱵᱤ ᱥᱚᱢᱢᱮᱞᱚᱱ ᱟᱨ ᱟᱞᱳᱪᱚᱱᱟ ᱥᱟᱵ ᱠᱚᱢᱤᱴᱤ ᱨᱮᱱ ᱥᱟᱱᱟᱢ ᱠᱚᱜᱮ ᱟᱹᱰᱤ ᱥᱟᱭ ᱥᱟᱭ ᱥᱟᱨᱦᱟᱣ᱾ ᱟᱹᱰᱤ ᱢᱚᱡᱽ ᱢᱤᱫᱴᱮᱱ ᱯᱨᱳᱜᱨᱟᱢ ᱯᱮ ᱥᱟᱯᱲᱟᱣ ᱟᱠᱟᱫ ᱛᱟᱵᱚᱱᱟ, ᱚᱱᱟ ᱠᱷᱟᱹᱛᱤᱨ ᱤᱧ ᱦᱚᱸ ᱟᱹᱰᱤ ᱟᱸᱴ ᱨᱟᱹᱥᱠᱟᱹ ᱜᱤᱧ ᱵᱩᱡᱽ ᱠᱮᱫᱟ᱾ ᱟᱨ ᱫᱤᱱ ᱠᱟᱞᱚᱢ ᱫᱚ ᱠᱷᱟᱹᱞᱤ ᱮᱠᱮᱱ ᱠᱚᱵᱤ ᱥᱚᱢᱢᱮᱞᱚᱱ ᱜᱮ ᱛᱟᱦᱮᱸ ᱠᱟᱱᱟ᱾ ᱛᱚ ᱱᱮᱥ ᱟᱞᱳᱪᱚᱱᱟ ᱥᱟᱶᱛᱮ ᱠᱚᱵᱤ ᱥᱚᱢᱢᱮᱞᱚᱱ ᱥᱟᱶᱛᱮ ᱞᱟᱠᱪᱟᱨ ᱮᱱᱮᱡ ᱥᱮᱨᱮᱧ ᱟᱠᱷᱲᱟ ᱯᱮ ᱠᱚᱨᱟᱣ, ᱢᱟᱱᱮ ᱪᱮᱫ ᱠᱩᱨᱩᱢᱩᱴᱩ ᱠᱟᱛᱮ ᱵᱚᱱ, ᱢᱟᱱᱮ ᱠᱟᱛᱮ ᱵᱚᱱ ᱥᱟᱯᱲᱟᱣ ᱟᱠᱟᱫ ᱛᱟᱵᱚᱱᱟ, ᱟᱹᱰᱤ ᱥᱟᱭ ᱥᱟᱭ ᱥᱟᱨᱦᱟᱣ ᱚᱱᱟ ᱞᱟᱹᱜᱤᱫ ᱛᱮ᱾ ᱛᱚ ᱱᱚᱰᱮ ᱢᱚᱧᱪᱚ ᱨᱮ ᱥᱮᱴᱮᱨ ᱟᱠᱟᱱ ᱠᱟᱛᱷᱟ ᱵᱟᱰᱚᱦᱤ ᱨᱩᱯᱪᱟᱸᱫᱽ ᱦᱮᱢᱵᱨᱚᱢ ᱢᱚᱧᱪᱚ ᱨᱮ ᱟᱡᱨᱮᱱ ᱦᱚᱯᱚᱱ ᱛᱮ ᱚᱱᱚᱞ ᱦᱮᱢᱵᱨᱚᱢ ᱢᱮᱱᱟᱭᱟ᱾ ᱩᱱᱤ ᱱᱚᱰᱮ ᱥᱮᱴᱮᱨ ᱠᱷᱟᱹᱛᱤᱨ ᱟᱹᱰᱤ ᱥᱟᱭ ᱥᱟᱭ ᱥᱟᱨᱦᱟᱣ᱾ ᱱᱚᱰᱮ ᱥᱮᱴᱮᱨ ᱢᱮᱱᱟᱭᱟ ᱜᱳᱨᱟᱪᱟᱸᱫᱽ ᱢᱩᱨᱢᱩ, ᱡᱟᱦᱟᱸᱭ ᱨᱟᱥᱴᱨᱚᱯᱚᱛᱤ ᱯᱩᱨᱚᱥᱠᱟᱨ ᱯᱨᱟᱯᱛᱚ ᱡᱟᱦᱟᱸᱭ ᱚᱱᱚᱞᱤᱭᱟᱹ ᱢᱮᱱᱛᱮ ᱵᱚᱱ ᱵᱟᱲᱟᱭᱮᱭᱟ, ᱩᱱᱤ ᱦᱚᱸ ᱱᱚᱰᱮ ᱦᱮᱡ ᱠᱷᱟᱹᱛᱤᱨ ᱟᱹᱰᱤ ᱥᱟᱭ ᱥᱟᱭ ᱥᱟᱨᱦᱟᱣ᱾ ᱟᱨ ᱥᱟᱨᱦᱟᱣ ᱤᱧ ᱪᱟᱞᱟᱭᱟ ᱱᱚᱰᱮ ᱥᱟᱵᱟᱱᱟ ᱨᱟᱦᱢᱟᱱ, ᱡᱟᱦᱟᱸᱭ ᱥᱟᱱᱛᱟᱞᱤ ᱰᱤᱯᱟᱨᱴᱢᱮᱱᱴ ᱨᱤᱱᱤᱡ ᱮᱥᱳᱥᱤᱭᱮᱴ ᱯᱨᱚᱯᱷᱮᱥᱚᱨ ᱠᱟᱱᱟᱭ, ᱞᱟᱞᱯᱩᱨ ᱠᱚᱞᱮᱡᱽ᱾ ᱥᱟᱶᱛᱮ ᱢᱮᱱᱟᱭᱟ ᱱᱚᱰᱮ ᱢᱟᱨᱥᱟᱞ ᱵᱟᱢᱵᱮᱨ ᱨᱤᱱᱤᱡ ᱠᱟᱞᱤᱯᱚᱫᱚ ᱦᱮᱢᱵᱨᱚᱢ᱾ ᱩᱱᱠᱩ ᱡᱟᱦᱟᱸᱭ ᱱᱚᱰᱮ ᱟᱞᱳᱪᱚᱱᱟ ᱨᱮᱠᱚ ᱥᱚᱦᱚᱨ ᱥᱮᱴᱮᱨ ᱞᱮᱱᱟ, ᱡᱷᱚᱛᱚ ᱦᱚᱲ ᱱᱚᱰᱮ 41ᱛᱚᱢᱚ ᱵᱟᱸᱠᱩᱲᱟ ᱡᱮᱞᱟ ᱵᱳᱭ ᱢᱮᱞᱟ ᱯᱟᱦᱴᱟ ᱠᱷᱚᱱ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ᱾ ᱟᱨ ᱥᱟᱶᱛᱮ ᱥᱟᱨᱦᱟᱣ ᱤᱧ ᱪᱟᱞ ᱟᱯᱮ ᱠᱟᱱᱟ ᱱᱚᱰᱮ ᱡᱟᱦᱟᱸᱭ ᱚᱱᱚᱬᱦᱮ ᱯᱟᱲᱦᱟᱣ ᱯᱮ ᱦᱮᱡ ᱞᱮᱱ ᱛᱟᱵᱚᱱᱟ, ᱩᱱᱟᱹᱜ ᱫᱟᱢᱟᱱ ᱫᱟᱢᱟᱱ ᱥᱮ ᱟᱹᱰᱤ ᱢᱟᱱᱮ ᱧᱩᱛᱩᱢᱟᱱ ᱜᱟᱹᱠᱷᱩᱲᱟᱱ ᱦᱚᱲ ᱠᱚ ᱥᱮ ᱚᱱᱚᱞᱤᱭᱟᱹ ᱠᱚᱯᱮ ᱥᱮᱴᱮᱨ ᱞᱮᱱ ᱫᱚ, ᱩᱱᱠᱩ ᱦᱚᱸ ᱱᱚᱰᱮ ᱵᱳᱭ ᱢᱮᱞᱟ ᱯᱟᱦᱴᱟ ᱠᱷᱚᱱ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ᱾ ᱥᱟᱶᱛᱮ ᱥᱟᱨᱦᱟᱣ ᱤᱧ ᱪᱟᱞ ᱟᱯᱮ ᱠᱟᱱᱟ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱟᱭᱳ ᱵᱟᱵᱟ ᱠᱚ ᱡᱟᱦᱟᱸᱭ ᱠᱚᱯᱮ ᱥᱚᱦᱚᱨ ᱥᱮᱴᱮᱨ ᱞᱮᱱ ᱫᱚ, ᱩᱱᱠᱩ ᱦᱚᱸ᱾ ᱟᱨ ᱱᱚᱣᱟ ᱠᱚᱵᱤ ᱥᱚᱢᱢᱮᱞᱚᱱ ᱢᱚᱸᱡᱽ ᱛᱮᱯᱮ ᱟᱸᱡᱚᱢ ᱠᱮᱫᱟ, ᱢᱤᱫᱴᱮᱱ ᱦᱚᱲ ᱦᱚᱸ ᱧᱮᱞ ᱠᱮᱫ ᱠᱚᱣᱟᱹᱧ ᱥᱟᱢᱟᱝ ᱨᱮ, ᱤᱧ ᱦᱚᱸ ᱫᱩᱲᱩᱵ ᱠᱟᱛᱮᱧ ᱛᱟᱦᱮᱸ ᱠᱟᱱᱟ, ᱢᱤᱫᱴᱮᱱ ᱦᱚᱲ ᱦᱚᱸ ᱦᱟᱱᱛᱮ ᱱᱟᱛᱮ ᱵᱟᱯᱮ ᱫᱟᱬᱟ ᱵᱟᱲᱟ ᱟᱠᱟᱫᱟ ᱥᱮ ᱵᱟᱯᱮ ᱦᱟᱱᱛᱮ ᱱᱟᱛᱮ ᱟᱠᱟᱱᱟ, ᱮᱠᱫᱚᱢ ᱫᱩᱲᱩᱵ ᱠᱟᱛᱮ ᱵᱚᱱ ᱟᱸᱡᱚᱢ ᱟᱠᱟᱫᱟ, ᱚᱱᱟ ᱞᱟᱹᱜᱤᱫ ᱛᱮ ᱟᱹᱰᱤ ᱥᱟᱭ ᱥᱟᱭ ᱥᱟᱨᱦᱟᱣ᱾ ᱟᱨ ᱪᱮᱫ ᱤᱧ ᱞᱟᱹᱭᱟ, ᱢᱩᱪᱟᱹᱫ ᱨᱮ ᱡᱟᱦᱟᱸ ᱚᱱᱚᱬᱦᱮ, ᱡᱟᱦᱟᱸ ᱞᱟᱠᱪᱟᱨ ᱮᱱᱮᱡ ᱥᱮᱨᱮᱧ ᱟᱠᱷᱲᱟ, ᱚᱱᱟ ᱦᱚᱸ ᱧᱮᱞ ᱠᱟᱛᱮ ᱢᱚᱸᱡᱽ ᱛᱮ ᱚᱲᱟᱜ ᱵᱚᱱ ᱨᱩᱣᱟᱹᱲ ᱢᱟ᱾ ᱟᱨ ᱡᱟᱦᱟᱸ ᱞᱟᱹᱜᱤᱫ ᱛᱮ ᱱᱚᱣᱟ ᱢᱮᱞᱟ ᱦᱩᱭᱩᱜ ᱠᱟᱱ ᱫᱚ ᱯᱚᱛᱚᱵ ᱢᱮᱞᱟ, ᱯᱚᱛᱚᱵ ᱵᱚᱱ ᱯᱟᱲᱦᱟᱣ ᱢᱟ, ᱯᱚᱛᱚᱵ ᱵᱚᱱ ᱦᱚᱲ ᱠᱤᱨᱤᱧ ᱠᱟᱛᱮ ᱩᱯᱚᱦᱟᱨ ᱵᱚᱱ ᱮᱢᱟ ᱠᱚ ᱢᱟ, ᱞᱟᱭᱵᱨᱮᱨᱤ ᱠᱚᱨᱮ ᱵᱚᱱ ᱥᱚᱫᱚᱥᱥᱚ ᱯᱚᱫ ᱢᱟᱵᱚᱱ ᱦᱟᱛᱟᱣ ᱢᱟ, ᱞᱟᱭᱵᱨᱮᱨᱤ ᱨᱮᱵᱚᱱ ᱥᱚᱦᱚᱨ ᱥᱮᱴᱮᱨᱚᱜ ᱢᱟ, ᱱᱚᱣᱟ ᱜᱮ ᱟᱨᱫᱟᱥ ᱛᱤᱧ᱾ ᱟᱨ ᱵᱤᱥᱮᱥ ᱠᱟᱨᱛᱮ ᱟᱞᱮᱭᱟᱜ ᱡᱟᱦᱟᱸ ᱰᱤᱥᱴᱨᱤᱠᱴ ᱞᱟᱭᱵᱨᱮᱨᱤ ᱢᱮᱱᱟᱜ ᱫᱚ, ᱰᱤᱥᱴᱨᱤᱠᱴ ᱞᱟᱭᱵᱨᱮᱨᱤ ᱨᱮ ᱠᱮᱨᱤᱭᱟᱨ ᱜᱟᱭᱰᱮᱱᱥ ᱪᱮᱛᱟᱱ ᱨᱮ ᱟᱹᱰᱤ ᱜᱟᱱ, ᱪᱮᱫ ᱠᱚ ᱞᱟᱹᱭᱟ, ᱢᱟᱱᱮ ᱠᱮᱨᱤᱭᱟᱨ ᱠᱟᱣᱩᱱᱥᱤᱞᱤᱝ ᱥᱟᱶ ᱥᱟᱶᱛᱮ ᱠᱳᱨᱥ ᱥᱮ ᱢᱤᱫᱴᱮᱱ ᱴᱤᱪᱤᱝ ᱦᱚᱸ ᱮᱢ ᱦᱩᱭᱩᱜ ᱠᱟᱱᱟ᱾ ᱚᱱᱟ ᱞᱟᱹᱜᱤᱫ ᱛᱮ ᱡᱟᱦᱟᱸᱭ ᱠᱚ IAS, BCS ᱥᱮ ᱮᱴᱟᱜ ᱮᱴᱟᱜ ᱠᱚᱢᱯᱤᱴᱤᱴᱤᱵᱷ ᱮᱠᱡᱟᱢ ᱠᱚ ᱞᱟᱹᱜᱤᱫ ᱛᱮᱯᱮ ᱛᱮᱭᱟᱨᱚᱜ ᱠᱟᱱ ᱫᱚ, ᱩᱱᱠᱩ ᱦᱚᱸ ᱱᱚᱰᱮ ᱠᱷᱚᱱ ᱢᱟᱱᱮ ᱚᱱᱟ ᱨᱮᱱᱟᱜ ᱫᱟᱣ ᱯᱮ ᱦᱟᱛᱟᱣ ᱫᱟᱲᱮᱭᱟᱜᱼᱟ᱾ ᱟᱨ ᱵᱮᱥᱤ ᱠᱟᱛᱷᱟ ᱵᱟᱝ ᱞᱟᱹᱭ ᱠᱟᱛᱮ, ᱥᱟᱱᱟᱢ ᱠᱚᱜᱮ ᱟᱨᱚ ᱢᱤᱫ ᱫᱷᱟᱣ ᱡᱚᱦᱟᱨ, ᱥᱟᱨᱦᱟᱣ, ᱫᱩᱞᱟᱹᱲ ᱛᱷᱩᱢ ᱮᱢ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫᱟ᱾ 1 ᱢᱤᱱᱤᱴ᱾ ᱟᱪᱪᱷᱟ, ᱜᱚᱢᱠᱮ ᱠᱟᱹᱴᱤᱡ ᱫᱩᱲᱩᱵ ᱛᱟᱵᱚᱱᱟ᱾ ᱡᱟᱦᱟᱸᱭ ᱠᱚ ᱚᱱᱚᱬᱦᱤᱭᱟᱹ ᱠᱚᱵᱤᱛᱟ ᱯᱮ ᱯᱟᱲᱦᱟᱣ ᱠᱮᱫ ᱦᱮᱱᱟᱜ ᱯᱮ ᱠᱷᱟᱱ ᱫᱚ, ᱟᱨ 1 ᱢᱤᱱᱤᱴ ᱥᱚᱢᱚᱭ ᱢᱚᱫᱽᱫᱷᱮ ᱪᱷᱚᱵᱤ, ᱢᱤᱫᱴᱟᱝ ᱜᱨᱩᱯ ᱪᱷᱚᱵᱤ ᱦᱩᱭᱩᱜᱼᱟ᱾ ᱡᱟᱦᱟᱸᱭ ᱚᱱᱚᱬᱦᱤᱭᱟᱹ ᱠᱚ ᱚᱱᱟ ᱠᱚᱵᱤᱛᱟ ᱯᱟᱲᱦᱟᱣ ᱠᱚ ᱥᱟᱢᱟᱝ ᱨᱮ ᱦᱮᱱᱟᱜ ᱯᱮ ᱠᱷᱟᱱ ᱦᱤᱡᱩᱜ ᱛᱟᱵᱚᱱ ᱯᱮ᱾ ᱟᱨ 1 ᱢᱤᱱᱤᱴ ᱥᱚᱢᱚᱭ ᱱᱚᱥᱴᱚ ᱠᱟᱛᱮ ᱟᱵᱮᱱ ᱦᱚᱸ ᱢᱟᱹᱭ, ᱟᱵᱮᱱ ᱦᱚᱸ ᱦᱤᱡᱩᱜ ᱵᱮᱱ᱾ 1 ᱢᱤᱱᱤᱴ ᱥᱚᱢᱚᱭ ᱱᱚᱥᱴᱚ ᱠᱟᱛᱮ ᱪᱷᱚᱵᱤ ᱨᱮᱱᱟᱜ ᱢᱤᱫᱴᱟᱝ ᱥᱮᱥᱚᱱ ᱦᱩᱭᱩᱜᱼᱟ᱾ ᱪᱮᱫᱟᱜ ᱱᱚᱣᱟ ᱦᱚᱸ ᱢᱤᱫᱴᱟᱝ ᱱᱟᱜᱟᱢ ᱟᱱᱟᱜ ᱢᱤᱫᱴᱟᱝ ᱪᱤᱱᱦᱟᱹ ᱞᱮᱠᱟᱛᱮ ᱦᱮᱱᱟᱜᱼᱟ᱾ ᱟᱪᱪᱷᱟ, ᱡᱟᱦᱟᱸᱭ ᱠᱚ ᱚᱱᱚᱬᱦᱤᱭᱟᱹ ᱠᱚ ᱡᱟᱦᱟᱸ ᱠᱚᱵᱤᱛᱟ ᱵᱚᱱ ᱯᱟᱲᱦᱟᱣ ᱠᱚ ᱩᱱᱠᱩ ᱦᱮᱱᱟᱜ ᱯᱮ ᱠᱷᱟᱱ ᱦᱤᱡᱩᱜ ᱯᱮ, ᱵᱟᱠᱷᱟᱱ ᱫᱚ ᱦᱟᱸᱜ ᱱᱚᱣᱟ ᱟᱠᱷᱲᱟ ᱫᱚ ᱱᱚᱰᱮ ᱜᱮᱵᱚᱱ ᱢᱩᱪᱟᱹᱫ ᱟᱵᱚᱱ᱾ আচ্ছা, ক্যামেরাম্যান কো কই যেতে পারবো? আচ্ছা, আমাদের এই গ্রুপ ছবি হবে, একটু তুলে দেবেন তো। ᱟᱪᱪᱷᱟ, ᱡᱟᱦᱟᱸᱭ ᱚᱱᱚᱬᱦᱤᱭᱟᱹ ᱠᱚ ᱦᱮᱱᱟᱜ ᱯᱮ, ᱡᱟᱦᱟᱸᱭ ᱠᱚᱵᱤᱛᱟ ᱠᱚ ᱯᱟᱲᱦᱟᱣ ᱦᱤᱡᱩᱜ ᱠᱷᱟᱱ ᱦᱮᱡ ᱜᱚᱫᱚᱜ ᱛᱟᱵᱚᱱ ᱯᱮ ᱞᱚᱜᱚᱱ᱾ ᱟᱪᱪᱷᱟ, ᱱᱤᱭᱟᱹ ᱛᱟᱭᱚᱢ ᱫᱚ ᱥᱮᱨᱮᱧ ᱠᱟᱛᱮ ᱟᱸᱡᱚᱢ ᱟᱵᱚᱱᱟᱭ ᱵᱟᱦᱟᱢᱟᱹᱭ ᱢᱩᱨᱢᱩ᱾ ᱟᱨ ᱡᱟᱦᱟᱸᱭ ᱨᱩᱨᱩ ᱛᱮᱱ ᱠᱚ ᱡᱟᱦᱟᱸᱭ ᱠᱚ ᱦᱮᱱᱟᱜ ᱯᱮᱭᱟ, ᱫᱮᱞᱟ ᱟᱯᱮ ᱦᱚᱸ ᱨᱩ ᱥᱟᱰᱮ ᱫᱚ ᱟᱸᱡᱚᱢ ᱛᱟᱵᱚᱱ ᱯᱮ᱾ ᱟᱨ ᱡᱟᱦᱟᱸᱭ ᱥᱮᱨᱮᱧ ᱟᱸᱡᱚᱢ ᱠᱟᱱᱟ, ᱩᱱᱤ ᱦᱚᱸ ᱥᱟᱹᱛᱚᱜ ᱛᱟᱵᱚᱱ ᱯᱮ᱾ ᱤᱱᱟᱹ ᱛᱟᱭᱚᱢ ᱠᱷᱟᱱ ᱜᱮ ᱟᱨᱦᱚᱸ ᱯᱮᱭᱟ ᱮᱱᱮᱡ ᱢᱮᱱᱟᱜᱼᱟ, ᱢᱤᱫᱴᱟᱝ ᱫᱚ ᱥᱴᱩᱰᱮᱱᱴ ᱠᱚᱣᱟᱜ, ᱢᱤᱫᱴᱟᱝ ᱫᱟᱸᱥᱟᱭ, ᱟᱨ ᱫᱟᱸᱥᱟᱭ ᱫᱚ ᱦᱩᱭᱩᱜ ᱠᱟᱱᱟ ᱠᱷᱮᱨᱣᱟᱞ ᱢᱟᱨᱥᱟᱞ ᱜᱟᱶᱛᱟ, ᱟᱨ ᱢᱤᱫᱴᱟᱝ ᱮᱱᱮᱡ ᱦᱮᱱᱟᱜᱼᱟ ᱴᱨᱟᱰᱤᱥᱚᱱ ᱜᱮ᱾ ᱡᱚᱛᱚ ᱟᱹᱰᱤ ᱱᱟᱯᱟᱭ ᱥᱴᱩᱰᱮᱱᱴ ᱠᱚᱦᱚᱸ ᱥᱮ ᱵᱟᱸᱠᱩᱲᱟ ᱨᱮᱱ ᱡᱟᱦᱟᱸᱭ ᱠᱚ ᱱᱟᱪᱚᱱᱤᱭᱟᱹ ᱠᱚ ᱦᱮᱱᱟᱜ ᱟᱠᱟᱫ ᱠᱚᱣᱟ, ᱢᱚᱱᱰᱚᱞᱤ ᱦᱮᱱᱟᱜ ᱠᱚᱣᱟ, ᱡᱟᱦᱟᱸᱭ ᱫᱚ ᱵᱷᱟᱜᱮ ᱵᱷᱟᱜᱮ ᱯᱟᱨᱯᱷᱚᱨᱢᱮᱱᱥ ᱠᱚ ᱠᱚᱨᱟᱣ ᱫᱟᱠᱚ, ᱫᱩᱨᱚᱫᱚᱨᱥᱚᱱ ᱯᱚᱨᱡᱚᱱᱛᱚ ᱚᱱᱠᱟᱱ ᱠᱚ ᱟᱨᱴᱤᱥᱴ ᱠᱚᱵᱚᱱ ᱧᱟᱢᱮᱫ ᱠᱚᱣᱟ ᱵᱚᱱ᱾ ᱟᱫᱚ ᱡᱟᱦᱟᱸᱭ ᱠᱚ ᱚᱱᱚᱬᱦᱤᱭᱟᱹ ᱠᱚᱯᱮ ᱚᱱᱚᱬᱦᱮ ᱯᱟᱲᱦᱟᱣ ᱠᱮᱫ ᱛᱟᱵᱚᱱᱟ, ᱦᱮᱡ ᱜᱚᱫᱚᱜ ᱯᱮ, ᱵᱟᱠᱷᱟᱱ ᱱᱚᱣᱟ ᱥᱮᱥᱚᱱ ᱫᱚ ᱱᱚᱰᱮ ᱜᱮ ᱢᱩᱪᱟᱹᱫ ᱦᱩᱭᱩᱜᱼᱟ᱾ ᱟᱫᱚ ᱡᱟᱦᱟᱸᱭ ᱜᱮ ᱪᱷᱚᱵᱤ ᱛᱩᱞᱟᱹᱣ ᱞᱮᱯᱮ ᱢᱟ ᱞᱚᱜᱚᱱ, ᱫᱟᱫᱟ ᱪᱷᱚᱵᱤ᱾ ᱯᱮᱪᱷᱚᱱᱮ ᱞᱟᱭᱤᱱ টা একটু দাঁড়াতে হবে মনে হচ্ছে। ᱱᱚᱛᱮ ᱧᱮᱞᱚᱜ ᱵᱮᱱ᱾ ᱫᱤᱫᱤ ᱦᱟᱹᱱᱤ ᱜᱚᱢᱠᱮ ᱥᱟᱶ ᱧᱟᱯᱟᱢ ᱵᱮᱱ᱾ ᱦᱤᱡᱩᱜ ᱠᱟᱱ ᱥᱮᱨᱢᱟ ᱫᱚ 50 ᱡᱚᱱ ᱫᱚ ᱵᱟᱝ, 100 ᱡᱚᱱ ᱠᱚᱵᱤ ᱟᱛᱮ ᱠᱚᱵᱤᱛᱟ ᱟᱠᱷᱲᱟ ᱦᱩᱭᱩᱜᱼᱟ᱾ ᱟᱨ ᱦᱤᱡᱩᱜ ᱠᱟᱱ ᱥᱮᱨᱢᱟ ᱫᱩᱨᱩᱠᱪᱟᱸᱫᱽ ᱦᱮᱢᱵᱨᱚᱢ ᱢᱚᱧᱪᱚ ᱫᱚ ᱵᱟᱝ, ᱦᱤᱡᱩᱜ ᱠᱟᱱ ᱥᱮᱨᱢᱟ ᱫᱚᱵᱚᱱ ᱠᱷᱚᱡᱟ ᱦᱟᱱᱮ ᱞᱟᱛᱟᱨ ᱨᱮ ᱡᱟᱦᱟᱸ ᱢᱩᱪᱟᱹᱫ ᱛᱟᱭᱚᱢ ᱥᱮᱫ ᱨᱮ ᱚᱞ ᱛᱟᱦᱮᱱᱟ, ᱠᱟᱛᱷᱟ ᱵᱟᱰᱚᱦᱤ ᱠᱟᱛᱷᱟ ᱥᱤᱞᱯᱤ ᱨᱩᱯᱪᱟᱸᱫᱽ ᱦᱮᱢᱵᱨᱚᱢ, ᱱᱚᱣᱟ ᱯᱚᱨᱮ ᱵᱚᱪᱷᱚᱨᱟᱜ ᱵᱳᱭ ᱢᱮᱞᱟ ᱫᱚ ᱦᱩᱭᱩᱜᱼᱟ, ᱦᱩᱭᱩᱜ ᱢᱟ ᱠᱟᱛᱷᱟ ᱥᱤᱞᱯᱤ ᱨᱩᱯᱪᱟᱸᱫᱽ ᱦᱮᱢᱵᱨᱚᱢ ᱧᱩᱛᱩᱢ ᱛᱮ ᱵᱟᱸᱠᱩᱲᱟ ᱡᱮᱞᱟ ᱵᱳᱭ ᱢᱮᱞᱟ᱾ ᱱᱚᱣᱟ ᱟᱸᱥ ᱫᱚᱦᱚ ᱠᱟᱛᱮ ᱜᱮ ᱟᱵᱚᱣᱟᱜ ᱛᱮᱦᱮᱧᱟᱜ ᱱᱚᱣᱟ ᱡᱟᱦᱟᱸ ᱚᱱᱚᱬᱦᱮ ᱟᱠᱷᱲᱟ, ᱚᱱᱟ ᱫᱚᱵᱚᱱ ᱢᱩᱪᱟᱹᱫᱟ᱾ ᱦᱤᱡᱩᱜ ᱠᱟᱱ ᱥᱮᱨᱢᱟ ᱫᱚ ᱨᱩᱯᱪᱟᱸᱫᱽ ᱦᱮᱢᱵᱨᱚᱢ ᱥᱩᱫᱷᱩ ᱢᱚᱧᱪᱚ ᱫᱚ ᱵᱟᱝ, ᱦᱤᱡᱩᱜ ᱠᱟᱱ ᱥᱮᱨᱢᱟ ᱫᱚ ᱦᱩᱭᱩᱜᱼᱟ ᱨᱩᱯᱪᱟᱸᱫᱽ ᱦᱮᱢᱵᱨᱚᱢ ᱧᱩᱛᱩᱢ ᱛᱮ ᱵᱟᱸᱠᱩᱲᱟ ᱡᱮᱞᱟ ᱵᱳᱭ ᱢᱮᱞᱟ᱾ ᱱᱚᱣᱟ ᱟᱸᱥ ᱫᱚᱦᱚ ᱠᱟᱛᱮ ᱜᱮ ᱛᱮᱦᱮᱧᱟᱜ ᱟᱠᱷᱲᱟ ᱫᱚ, ᱱᱚᱣᱟ ᱠᱚᱵᱤᱛᱟ ᱚᱱᱚᱬᱦᱮ ᱟᱠᱷᱲᱟ ᱡᱟᱦᱟᱸ, ᱚᱱᱟ ᱫᱚ ᱱᱚᱰᱮ ᱜᱮᱵᱚᱱ ᱦᱟᱯᱮ ᱦᱟᱛᱟᱲᱟᱵᱚᱱ᱾ ᱟᱪᱪᱷᱟ, ᱟᱵᱚᱨᱮᱱ ᱡᱟᱦᱟᱸᱭ ᱠᱚ ᱦᱮᱱᱟᱜ ᱟᱠᱟᱫ ᱠᱚᱣᱟ, ᱚᱱᱟ ᱠᱚᱫᱚ ᱵᱚᱱ ᱟᱬᱜᱚᱭᱟᱵᱚᱱ ᱥᱮᱨᱮᱧ᱾ হ্যালো। 41তম বাঁকুড়া জেলা বইমেলার পঞ্চম দিনের যে সাংস্কৃতিক অনুষ্ঠান, আমরা আর কিছুক্ষণের মধ্যেই শুরু করব, কারণ মঞ্চে আপনারা দেখতেই পেলেন ইতিমধ্যেই আমাদের যে সেমিনার এবং আলোচনা সভা ছিল, তা আমরা একটু মঞ্চ পেতে একটু দেরি, বিলম্ব হয়ে গেল। বিলম্ব হলেও আমরা আর কিছুক্ষণের মধ্যেই শুরু করছি আমাদের 41তম বাঁকুড়া জেলা বইমেলার পঞ্চম দিনের সাংস্কৃতিক সান্ধ্য অনুষ্ঠান। প্রথমেই শুরু করব খাতড়া মহকুমার থেকে যে সকল শিল্পীরা এসছেন ইতিমধ্যে, তাদেরকে দিয়ে শুরু করব 41তম বাঁকুড়া জেলা বইমেলার পঞ্চম দিনের সাংস্কৃতিক সান্ধ্য অনুষ্ঠান। খাতড়া মহকুমা থেকে যে সকল শিল্পীরা নাম নথিভুক্ত করতে এসছেন, অর্থাৎ রিপোর্টিংয়ের আমাদের শুরু হয়ে গেছে সাংস্কৃতিক মঞ্চের বাঁ দিকে। আপনারা সত্বর মঞ্চের বাঁ দিকে চলে আসুন খাতড়া শিল্পীরা এবং রিপোর্টিং করে যান। ᱠᱷᱟᱛᱲᱟ ᱢᱚᱦকুᱢᱟᱨ শিল্পীদের যে রিপোর্টিং অনুযায়ী আমরা যে সকল শিল্পীদের মঞ্চে অনুষ্ঠান করার জন্য সুযোগ দেব, তাদেরকে প্রস্তুত থাকার জন্য আহ্বান জানাচ্ছি। আরব মুখার্জি, দরিয়া সরকার এবং সৌনক দত্ত। খাতড়া মহকুমার শিল্পীদের নাম প্রস্তুত থাকার জন্য মাইকে যাদের ঘোষণা করা হচ্ছে, তারা সাংস্কৃতিক মঞ্চের বাম দিকে এসে প্রস্তুত থাকবেন, কারণ আমাদের কাছে সময় সীমিত। খুব সত্বর আমাদেরকে সাংস্কৃতিক মঞ্চে অনুষ্ঠান সম্পন্ন করতে হবে। আরব মুখার্জি, দরিয়া সরকার এবং সৌনক দত্ত। আরব মুখার্জি, দরিয়া সরকার এবং সৌনক দত্ত, তোমরা মঞ্চের বাঁ দিকে এসে প্রস্তুত থাকবে। কাল রাতে ডিক্লেয়ার দিয়েছে, জানিস? 12:30টায় ঢুকতে হয়েছে, 12টার সময় আমি লাইব্রেরিতে ছিলাম তো। লাইব্রেরিতে 12টার সময় খেয়ে আমাকে 12:30টায় ঢুকতে হয়েছে, 12:20তে ঢুকে যাবে। হ্যাঁ। প্রিন্টটা দেখি, আগে কি বলছে দেখি। আজ জানাবে বললো তো। আজকে জানাবে বললো। Hello, hello. দিয়ে দে, এখান থেকে দিয়ে দে। ᱚᱱᱚᱬᱦᱮ ᱟᱸᱡᱚᱢ ᱟᱸᱡᱚᱢ ᱛᱮᱵᱚᱱ ᱛᱷᱟᱠᱟᱣ ᱩᱛᱟᱹᱨ ᱟᱠᱟᱱᱟ᱾ ᱟᱫᱚ ᱱᱤᱛᱚᱜ ᱡᱤᱣᱤ ᱞᱟᱲᱮᱡ ᱨᱟᱹᱥᱠᱟᱹ ᱨᱚᱢᱚᱡᱽ ᱞᱟᱹᱜᱤᱫ ᱱᱚᱣᱟ ᱟᱠᱷᱲᱟ, ᱚᱱᱚᱬᱦᱮ ᱟᱠᱷᱲᱟ ᱨᱮᱱᱟᱜ ᱡᱟᱦᱟᱸ ᱢᱩᱪᱟᱹᱫ ᱥᱮᱨᱮᱧ ᱥᱮ ᱥᱚᱢᱟᱯᱛᱤ ᱥᱚᱝᱜᱤᱛ, ᱚᱱᱟ ᱜᱮᱵᱚᱱ ᱟᱸᱡᱚᱢᱟ᱾ ᱚᱱᱟ ᱥᱮᱨᱮᱧ ᱫᱚᱭ ᱟᱸᱡᱚᱢ ᱵᱚᱱᱟ ᱵᱟᱸᱠᱩᱲᱟ ᱨᱮᱱ ᱜᱮ ᱧᱩᱛᱩᱢᱟᱱ ᱢᱤᱫ ᱥᱤᱞᱯᱤ ᱵᱟᱦᱟᱢᱟᱹᱭ ᱢᱩᱨᱢᱩ ᱟᱨ ᱥᱟᱶᱛᱮᱱ ᱠᱚ᱾ ᱥᱮᱨᱮᱧ ᱫᱚ ᱞᱟᱜᱽᱲᱮ ᱟᱨ ᱥᱮᱨᱮᱧ ᱨᱮᱱᱟᱜ ᱨᱟᱹᱲ ᱫᱚ ᱪᱟᱣᱨᱤᱭᱟ ᱢᱮᱞᱟ ᱟᱭᱳ ᱪᱟᱣᱨᱤᱭᱟ ᱢᱮᱞᱟ᱾ ᱚᱠᱟᱴᱟᱜ ᱛᱟᱦᱞᱮ? ᱟᱪᱪᱷᱟ, ᱢᱤᱫᱴᱟᱝ ᱥᱮᱨᱮᱧ᱾ ᱡᱚᱦᱟᱨ᱾ ᱤᱧ ᱜᱮ ᱵᱟᱦᱟᱢᱟᱹᱭ ᱢᱩᱨᱢᱩ᱾ ᱵᱟᱸᱠᱩᱲᱟ᱾